ᱥᱤᱫᱚ ᱠᱟᱹᱱᱦᱩ ᱪᱟᱸᱫ ᱵᱷᱟᱭᱨᱚ ᱡᱚᱛᱚ ᱠᱚ ᱥᱟᱯᱲᱟᱣᱮᱱᱟ᱾ ᱥᱤᱫᱚ ᱠᱟᱹᱱᱦᱩ ᱪᱟᱸᱫ ᱵᱷᱟᱭᱨᱚ ᱡᱚᱛᱚ ᱠᱚ ᱥᱟᱯᱲᱟᱣᱮᱱᱟ᱾ ᱦᱩᱞ ᱦᱩᱞ ᱥᱟᱱᱟᱢ ᱯᱟᱲᱟ ᱟᱸᱫᱳᱲ ᱪᱟᱵᱟᱭᱮᱱᱟ᱾ ᱯᱷᱩᱞᱚ ᱡᱷᱟᱱᱚ ᱛᱤᱨᱞᱟᱹ ᱵᱤᱨ ᱦᱚᱸ ᱵᱟᱹᱠᱤᱱ ᱯᱟᱹᱪᱷᱟᱹᱠ ᱞᱮᱱᱟ᱾ ᱯᱷᱩᱞᱚ ᱡᱷᱟᱱᱚ ᱛᱤᱨᱞᱟᱹ ᱵᱤᱨ ᱦᱚᱸ ᱵᱟᱹᱠᱤᱱ ᱯᱟᱹᱪᱷᱟᱹᱠ ᱞᱮᱱᱟ᱾ ᱥᱟᱱᱛᱟᱲ ᱯᱟᱨᱜᱟᱱᱟ ᱵᱷᱚᱜᱽᱱᱟᱰᱤ ᱨᱮ ᱦᱩᱞ ᱥᱮᱸᱜᱮᱞ ᱞᱟᱜᱟᱣᱮᱱ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱟᱢᱟᱜ ᱵᱩᱜᱤ ᱞᱟᱹᱜᱤᱫ ᱛᱮ ᱪᱮ ᱦᱚᱲᱮ ᱠᱟᱹᱢᱤᱭᱟᱢᱟ᱾ ᱟᱸᱜᱷᱟᱲ ᱨᱟᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ᱾ ᱟᱸᱜᱷᱟᱲ ᱨᱟᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ᱾ ᱟᱢᱟᱢ ᱠᱚᱭᱚᱜ ᱛᱷᱤᱨ ᱟᱠᱟᱫ ᱵᱟᱝᱜᱮᱢ ᱛᱷᱤᱛ ᱡᱚᱝ ᱠᱟᱱᱟ᱾ ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ᱾ ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ᱾ ᱟᱨ ᱥᱚᱨᱠᱟᱨᱮᱱᱟ ᱟᱹᱫᱤ ᱵᱩᱨᱩ ᱦᱟᱨᱟᱣ ᱪᱟᱵᱟᱭᱮᱱ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱟᱵᱚ ᱥᱟᱶᱛᱮ ᱛᱤᱦᱤᱧ ᱱᱤᱛᱚᱜ ᱚᱱᱚᱬᱦᱮ ᱟᱨ ᱥᱮᱨᱮᱧ ᱟᱸᱡᱚᱢᱟᱜ ᱵᱚᱱᱟ All India Santal Writer Association ᱨᱮᱱ Central Executive Body of All India Santal Writer Association ᱨᱮᱱ ᱪᱮᱭᱟᱨᱢᱮᱱ ᱳᱢᱮᱱ ᱨᱮᱱ ᱢᱟᱱᱚᱛᱟᱱᱤ ᱡᱚᱵᱟ ᱢᱩᱨᱢᱩ᱾ ᱱᱩᱭ ᱟᱹᱰᱤ ᱱᱟᱯᱟᱭ ᱢᱤᱫᱴᱮᱱ ᱚᱱᱚᱬᱦᱮ ᱥᱟᱶᱛᱮ ᱢᱤᱫᱴᱮᱱ ᱥᱮᱨᱮᱧ ᱦᱚᱸᱭ ᱟᱸᱡᱚᱢᱟᱫ ᱵᱚᱱᱟ᱾ ᱛᱤᱦᱤᱧ ᱫᱚ ᱠᱟᱱᱟ ᱦᱩᱞ ᱢᱟᱦᱟ ᱨᱮᱱᱟᱜ ᱢᱩᱪᱟᱹᱫ ᱥᱚᱯᱛᱟᱦᱚ, ᱚᱨᱛᱷᱟᱛ ᱜᱟᱯᱟ ᱜᱮ ᱦᱩᱞ ᱮᱛᱚᱦᱚᱵ ᱛᱟᱵᱚᱱᱟ ᱟᱵᱚ ᱥᱟᱱᱛᱟᱲ ᱟᱹᱫᱤᱵᱟᱹᱥᱤ ᱠᱚᱣᱟᱜ ᱥᱮ ᱥᱟᱱᱛᱟᱲ ᱯᱟᱨᱜᱟᱱᱟ ᱨᱮ ᱡᱟᱦᱟᱸ ᱟᱹᱫᱤᱵᱟᱹᱥᱤ ᱠᱚᱣᱟᱜ ᱦᱩᱞ ᱮᱦᱚᱵ ᱞᱮᱱ 1855 ᱥᱟᱞ ᱨᱮ 30ᱥᱮ ᱡᱩᱱ᱾ ᱟᱫᱚ ᱚᱱᱟ ᱩᱭᱦᱟᱹᱨ ᱛᱮᱜᱮ ᱛᱤᱦᱤᱧ ᱫᱚ ᱢᱩᱪᱟᱹᱫ ᱥᱚᱯᱛᱟᱦᱚ ᱞᱮᱠᱟᱛᱮ ᱥᱮ ᱢᱩᱪᱟᱹᱫ ᱫᱤᱱ ᱞᱮᱠᱟᱛᱮ ᱜᱟᱯᱟ ᱠᱷᱚᱱ ᱜᱮ ᱦᱩᱞ ᱮᱦᱚᱵᱚᱜ ᱛᱟᱵᱚᱱᱟ᱾ 1855 ᱡᱩᱫᱤ ᱛᱟᱭᱚᱢ ᱥᱮᱫ ᱵᱚᱱ ᱠᱚᱭᱚᱜᱟ, ᱛᱟᱦᱞᱮ ᱚᱱᱟ ᱦᱤᱥᱟᱹᱵ ᱞᱮᱠᱟᱛᱮ᱾ ᱢᱮᱱᱠᱷᱟᱱ ᱛᱤᱦᱤᱧ ᱫᱤᱥᱟᱹᱭᱟᱵᱚᱱ ᱡᱮ ᱪᱮᱫᱟᱜ ᱥᱟᱱᱛᱟᱞ ᱠᱚ ᱵᱨᱤᱴᱤᱥ ᱵᱤᱨᱩᱫᱽ ᱨᱮᱠᱚ ᱞᱟᱹᱲᱦᱟᱹᱭ ᱞᱮᱱᱟ ᱥᱮ ᱪᱮᱫᱟᱜ ᱠᱚ ᱦᱩᱞ ᱞᱮᱫᱟ᱾ ᱱᱤᱭᱟᱹ ᱵᱚᱱ ᱩᱭᱦᱟᱹᱨ ᱞᱮᱠᱷᱟᱡ ᱜᱮ ᱟᱵᱚ ᱠᱷᱟᱹᱞᱤ ᱠᱚᱲᱟ ᱦᱚᱯᱚᱱ ᱫᱚ ᱵᱟᱝ, ᱚᱱᱟ ᱥᱟᱶ ᱥᱟᱶᱛᱮ ᱛᱤᱨᱞᱟᱹ ᱦᱚᱯᱚᱱ ᱦᱚᱸ ᱚᱱᱟ ᱨᱮ ᱠᱤᱱᱛᱩ ᱚᱝᱥᱚ ᱠᱚ ᱜᱨᱚᱦᱚᱱ ᱞᱮᱫᱟ᱾ ᱥᱮ ᱚᱱᱟᱨᱮ ᱠᱚᱲᱟ ᱦᱚᱯᱚᱱᱟᱜ ᱛᱤᱱᱟᱹᱜ ᱤᱭᱟᱹ ᱛᱟᱦᱮᱸ ᱠᱟᱱᱟ, ᱵᱷᱟᱜᱽ ᱛᱟᱦᱮᱸ ᱠᱟᱱᱟ, ᱚᱱᱠᱟ ᱜᱮ ᱠᱤᱱᱛᱩ ᱛᱤᱨᱞᱟᱹ ᱦᱚᱯᱚᱱᱟᱜ ᱦᱚᱸ ᱵᱷᱟᱜᱽ ᱛᱟᱦᱮᱸ ᱠᱟᱱᱟ᱾ ᱡᱮᱢᱚᱱ ᱯᱷᱩᱞᱳ ᱡᱷᱟᱱᱚᱣᱟᱜ ᱠᱟᱛᱷᱟ ᱫᱚ ᱵᱟᱝ ᱵᱚᱱ ᱦᱤᱲᱤᱧ ᱫᱟᱲᱮᱭᱟᱜᱼᱟ᱾ ᱚᱱᱠᱟ ᱜᱮ ᱚᱱᱟ ᱦᱤᱥᱟᱹᱵ ᱛᱮᱜᱮ ᱛᱤᱦᱤᱧ ᱫᱚ ᱦᱟᱸᱜ ᱱᱤᱭᱟᱹ ᱦᱩᱞ ᱢᱟᱦᱟ ᱨᱮᱱᱟᱜ ᱯᱟᱨᱚᱢᱮᱱ ᱵᱟᱨ ᱯᱮ ᱢᱟᱦᱟ ᱥᱮ ᱫᱤᱱ ᱫᱚ ᱠᱚᱲᱟ ᱦᱚᱯᱚᱱᱤᱧ ᱟᱹᱜᱩ ᱞᱮᱫ ᱠᱚᱣᱟ ᱥᱮ ᱟᱵᱚ ᱵᱟᱵᱟ ᱛᱟᱠᱚᱧ ᱟᱹᱜᱩ ᱞᱮᱫ ᱠᱚᱣᱟ᱾ ᱛᱤᱦᱤᱧ ᱫᱚ ᱢᱩᱪᱟᱹᱫ ᱫᱤᱱ ᱨᱮᱫᱚ ᱠᱤᱱᱛᱩ ᱱᱩᱠᱩ ᱛᱤᱨᱞᱟᱹ ᱠᱚᱣᱟᱜ ᱫᱟᱣ ᱤᱧ ᱮᱢ ᱠᱟᱫᱟ᱾ ᱚᱱᱟ ᱦᱤᱥᱟᱹᱵ ᱛᱮᱫᱚ ᱠᱤᱱᱛᱩ ᱚᱠᱚᱭ ᱜᱮ ᱵᱟᱯᱮ ᱢᱮᱱ ᱫᱟᱲᱮᱭᱟᱹᱧᱟ ᱡᱮ ᱛᱤᱨᱞᱟᱹ ᱦᱚᱯᱚᱱ ᱫᱚ ᱵᱟᱝ ᱜᱤᱧ ᱥᱚᱸᱜᱮ ᱞᱮᱫ ᱠᱚᱣᱟ᱾ ᱛᱤᱦᱤᱧ ᱵᱟᱨ ᱦᱚᱲ ᱟᱵᱚ ᱥᱟᱛᱮ ᱦᱮᱱᱟᱜ ᱠᱤᱱᱟ, ᱡᱚᱵᱟ ᱢᱩᱨᱢᱩ, ᱡᱟᱦᱟᱸᱭ ᱫᱚ ᱦᱟᱸᱜ All India Santal Writer Association ᱨᱮᱱ ᱪᱮᱭᱟᱨᱢᱮᱱ ᱠᱟᱱᱟᱭ, ᱟᱨ ᱢᱤᱫᱴᱮᱱ ᱢᱟᱱᱚᱛᱟᱱᱤ ᱡᱚᱭᱚᱱᱛᱤ ᱢᱩᱨᱢᱩ ᱦᱮᱱᱟᱭ ᱛᱟᱵᱚᱱᱟ, ᱡᱟᱦᱟᱸᱭ ᱫᱚ ᱢᱟᱪᱮᱛ ᱠᱟᱱ ᱛᱟᱵᱚᱱᱟᱭ᱾ ᱟᱫᱚ ᱱᱤᱛᱚᱜ ᱫᱚ ᱜᱟᱞᱚᱪ ᱵᱚᱱ ᱟᱸᱡᱚᱢᱟ ᱢᱟᱪᱮᱛᱟᱹᱱᱤ ᱡᱚᱭᱚᱱᱛᱤ ᱢᱩᱨᱢᱩᱣᱟᱜ ᱱᱤᱭᱟᱹ ᱦᱩᱞ ᱪᱮᱛᱟᱱ ᱨᱮ ᱜᱟᱞᱚᱪ᱾ ᱦᱩᱞ ᱪᱮᱫᱟᱜ ᱦᱩᱭ ᱞᱮᱱᱟ, ᱦᱩᱞ ᱪᱮᱫ ᱠᱷᱟᱹᱛᱤᱨ ᱛᱮ ᱱᱩᱠᱩ ᱟᱵᱚ ᱥᱟᱱᱛᱟᱲ ᱜᱟᱛᱟᱠ ᱨᱮᱱ ᱦᱚᱲ ᱤᱝᱨᱮᱡᱽ ᱥᱟᱛᱮ, ᱩᱱᱠᱩ ᱠᱚ ᱵᱟᱲᱟᱭ ᱜᱮᱭᱟ ᱟᱞᱮ ᱤᱝᱨᱮᱡᱽ ᱥᱟᱛᱮ ᱞᱟᱹᱲᱦᱟᱹᱭ ᱨᱮ ᱵᱟᱝ ᱞᱮ ᱫᱟᱲᱮᱭᱟᱜᱼᱟ, ᱥᱮ ᱤᱝᱨᱮᱡᱽ ᱠᱚᱣᱟᱜ ᱥᱮᱸᱜᱮᱞ ᱴᱩᱴᱤ ᱥᱟᱶ ᱟᱞᱮᱭᱟᱜ ᱟᱜ ᱟᱹᱯᱟᱹᱲᱤ ᱵᱟᱝ ᱫᱟᱲᱮᱭᱟᱜᱼᱟ, ᱮᱱᱦᱚᱸ ᱪᱮᱫᱟᱜ, ᱪᱮᱫ ᱠᱟᱠᱷᱟᱱ ᱛᱮ ᱱᱤᱭᱟᱹ ᱥᱟᱱᱛᱟᱞ ᱢᱟᱭᱟᱝ ᱞᱚᱞᱚᱭᱮᱱ ᱛᱟᱠᱚᱣᱟ ᱟᱨ ᱱᱩᱠᱩ ᱤᱝᱨᱮᱡᱽ ᱵᱤᱨᱩᱫᱽ ᱨᱮᱠᱚ ᱛᱟᱯᱟᱢ ᱛᱩᱯᱩᱡ ᱨᱮᱠᱚ ᱪᱟᱞᱟᱣ ᱮᱱᱟ? ᱚᱱᱟ ᱜᱟᱞᱚᱪ ᱞᱟᱹᱜᱤᱫ ᱛᱮ ᱛᱮᱦᱮᱧ ᱟᱵᱚ ᱥᱟᱢᱟᱝ ᱨᱮᱭ ᱥᱟᱢᱟᱝᱚᱜ ᱠᱟᱱᱟ ᱡᱚᱭᱚᱱᱛᱤ ᱢᱩᱨᱢᱩ ᱵᱟᱥᱠᱮ᱾ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ, ᱟᱢ ᱢᱟ ᱟᱢᱟᱜ ᱜᱟᱞᱚᱪ ᱛᱷᱚᱲᱟ ᱫᱚᱦᱚᱭ ᱛᱟᱢ᱾ ᱢᱮᱢ, ᱟᱸᱡᱚᱢ ᱫᱟ? ᱦᱳᱭ, ᱟᱸᱡᱚᱢᱚᱜ ᱠᱟᱱᱟ᱾ ᱟᱪᱪᱷᱟ, ᱞᱟᱦᱟ ᱨᱮᱜᱤᱧ ᱞᱟᱹᱭ ᱩᱛᱟᱹᱨ ᱠᱟᱜ ᱜᱮ, ᱢᱮᱰᱟᱢᱟᱜ ᱛᱷᱚᱲᱟ ᱱᱮᱴᱣᱟᱨᱠ ᱛᱷᱚᱲᱟ ᱰᱤᱥᱴᱟᱨᱵ ᱜᱮᱛᱟᱭ, ᱠᱟᱨᱚᱱ ᱫᱚ ᱟᱠᱚ ᱥᱮᱫ ᱦᱟᱸᱜ ᱫᱟᱜ ᱡᱟᱹᱲᱤ ᱥᱮ ᱥᱮᱨᱢᱟ ᱡᱟᱹᱲᱤ ᱡᱟᱦᱟᱸ ᱠᱚ ᱢᱮᱱ, ᱚᱱᱟ ᱛᱷᱚᱲᱟ ᱟᱹᱰᱤ ᱠᱟᱡᱟᱠ ᱜᱮ ᱪᱟᱞᱟᱜ ᱠᱟᱱᱟ, ᱚᱱᱟ ᱠᱷᱟᱹᱛᱤᱨ ᱛᱮ ᱛᱷᱚᱲᱟ ᱱᱮᱴᱣᱟᱨᱠ ᱰᱤᱥᱴᱟᱵ ᱜᱮᱛᱟᱭᱟ᱾ ᱡᱩᱫᱤ ᱦᱟᱸᱜ ᱵᱟᱭ ᱪᱟᱱᱥ ᱡᱩᱫᱤ ᱠᱟᱛᱷᱟ ᱵᱟᱝ ᱟᱸᱡᱚᱢᱚᱜ ᱛᱟᱭᱟ, ᱚᱱᱟ ᱞᱟᱹᱜᱤᱫ ᱛᱮᱫᱚ ᱡᱚᱛᱚ ᱦᱚᱲ ᱵᱚᱱ, ᱤᱧ ᱦᱚᱸ ᱵᱚᱞᱮ ᱯᱮ ᱤᱠᱟᱹ ᱠᱟᱹᱧᱟ᱾ ᱢᱟ ᱢᱮᱰᱟᱢ, ᱦᱩᱞ ᱪᱮᱛᱟᱱ ᱨᱮ ᱱᱤᱛᱚᱜ ᱢᱤᱫᱴᱮᱱ ᱛᱷᱩᱛᱤ᱾ ᱥᱟᱱᱟᱢ ᱠᱚ ᱥᱤᱸᱜᱟᱹᱲ ᱵᱮᱲᱟ ᱱᱚᱣᱟ ᱜᱩᱜᱩᱞ ᱢᱤᱴ ᱨᱮ ᱦᱩᱞᱥᱟᱹᱭ ᱡᱚᱦᱟᱨ ᱵᱟᱲᱟᱭ ᱦᱚᱪᱚ ᱠᱟᱛᱮ, ᱱᱚᱜᱼᱚᱭᱟᱜ ᱛᱮᱦᱮᱧ ᱵᱟᱫ ᱜᱟᱯᱟ ᱜᱮ ᱟᱵᱚᱣᱟᱜ ᱡᱟᱦᱟᱸ ᱦᱩᱞ ᱢᱟᱦᱟ ᱜᱚᱴᱟ ᱫᱤᱥᱚᱢ ᱡᱟᱠᱟᱛ ᱥᱮ ᱫᱷᱟᱹᱨᱛᱤ ᱡᱟᱠᱟᱛ ᱦᱟᱸᱜ ᱠᱚ ᱢᱟᱱᱟᱣᱟ, ᱚᱱᱟ ᱞᱟᱦᱟ ᱨᱮᱜᱮ ᱢᱤᱫ ᱜᱩᱜᱩᱞ ᱢᱤᱴ ᱛᱟᱞᱟᱛᱮ ᱟᱵᱚ ᱱᱚᱣᱟ ᱠᱟᱛᱷᱟ ᱜᱟᱞᱚᱪ ᱨᱮᱱᱟᱜ ᱵᱚᱱ ᱨᱤᱠᱟᱹᱭᱮᱫᱟ᱾ ᱛᱚ ᱱᱚᱰᱮ ᱤᱧ ᱦᱚᱸ ᱫᱟᱣ ᱤᱧ ᱧᱟᱢ ᱟᱠᱟᱫ ᱛᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱛᱟᱦᱞᱮ ᱱᱚᱜᱼᱚᱭ ᱡᱮ ᱦᱩᱞ ᱠᱟᱛᱷᱟ ᱵᱚᱱ ᱢᱮᱱ ᱮᱫᱟ, ᱛᱟᱦᱞᱮ ᱦᱩᱞ ᱢᱮᱱ ᱢᱟᱲᱟᱝ ᱦᱩᱞ ᱚᱠᱟ ᱠᱚ ᱢᱮᱛᱟᱜ ᱠᱟᱱᱟ, ᱱᱚᱣᱟ ᱨᱮᱱᱟᱜ ᱟᱵᱚ ᱢᱮᱱᱮᱫ ᱵᱟᱰᱟᱭ ᱞᱟᱜᱟᱣ ᱵᱚᱱᱟ᱾ ᱥᱮ ᱦᱩᱞ ᱫᱚ ᱪᱮᱫ ᱠᱟᱱᱟ? ᱦᱩᱞ ᱠᱟᱛᱷᱟ ᱨᱮᱱᱟᱜ ᱟᱹᱲᱟᱹ ᱫᱚ ᱡᱩᱫᱤ ᱦᱩᱰᱤᱧ ᱜᱮ ᱨᱮᱦᱚᱸ, ᱱᱚᱣᱟ ᱠᱟᱛᱷᱟ ᱨᱮᱱᱟᱜ ᱢᱮᱱᱮᱫ ᱫᱚ ᱟᱹᱰᱤ ᱠᱷᱟᱸᱫᱽᱨᱤ ᱜᱮᱭᱟ᱾ ᱱᱚᱣᱟ ᱦᱩᱞ ᱠᱟᱛᱷᱟ ᱫᱚ ᱢᱤᱫ ᱠᱟᱛᱷᱟ ᱛᱮ ᱞᱟᱹᱭ ᱫᱚ ᱟᱹᱰᱤ ᱟᱡᱷᱟᱴ ᱜᱮᱭᱟ᱾ ᱮᱱᱦᱚᱸ ᱢᱤᱫ ᱠᱟᱛᱷᱟ ᱛᱮ ᱞᱟᱹᱭ ᱞᱮᱠᱷᱟᱱ ᱱᱚᱣᱟ ᱦᱩᱞ ᱨᱮᱱᱟᱜ ᱢᱮᱱᱮᱫ ᱫᱚ ᱞᱟᱹᱲᱦᱟᱹᱭ ᱠᱟᱱᱟ, ᱟᱨ ᱵᱟᱝᱞᱟ ᱛᱮᱫᱚ ᱵᱤᱫᱽᱫᱨᱳᱦᱚ ᱠᱟᱱᱟ᱾ ᱟᱸᱡᱚᱢᱚᱜ ᱠᱟᱱᱟ? ᱦᱮᱸ ᱢᱮᱢ, ᱟᱸᱡᱚᱢᱚᱜ ᱠᱟᱱᱟ, ᱟᱸᱡᱚᱢᱚᱜ ᱠᱟᱱᱟ ᱢᱮᱰᱟᱢ, ᱨᱚᱲ ᱢᱮ᱾ ᱢᱮᱱᱠᱷᱟᱱ ᱠᱩᱠᱞᱤ ᱦᱤᱡᱩᱜᱼᱟ, ᱱᱚᱣᱟ ᱞᱟᱹᱲᱦᱟᱹᱭ ᱥᱮ ᱵᱤᱫᱽᱫᱨᱳᱦᱚ ᱫᱚ ᱪᱮᱫᱟᱜ ᱦᱩᱭ ᱞᱮᱱᱟ? ᱟᱨ ᱚᱠᱚᱭ ᱠᱚ ᱥᱟᱶᱜᱮ ᱵᱟᱝ ᱱᱚᱣᱟ ᱞᱟᱹᱲᱦᱟᱹᱭ ᱦᱩᱭ ᱞᱮᱱᱟ? ᱱᱚᱣᱟ ᱨᱮᱱᱟᱜ ᱛᱮᱞᱟ ᱨᱮ ᱞᱟᱹᱭ ᱜᱟᱱᱚᱜᱼᱟ ᱡᱮ ᱟᱵᱚ ᱟᱹᱫᱤᱵᱟᱹᱥᱤ ᱥᱟᱱᱛᱟᱲ ᱫᱚ ᱢᱟᱹᱱᱢᱤ ᱠᱟᱱᱟ ᱵᱚᱱ᱾ ᱵᱤᱨ ᱵᱩᱨᱩ ᱜᱟᱰᱟ ᱢᱩᱰᱩ ᱢᱟᱜ ᱥᱟᱯᱷᱟ ᱠᱟᱛᱮ ᱪᱟᱥ ᱞᱟᱹᱜᱤᱫ ᱡᱩᱢᱤ ᱵᱚᱱ ᱛᱮᱭᱟᱨ ᱞᱮᱫᱟ᱾ ᱦᱚᱲᱢᱚ ᱫᱟᱲᱮ ᱠᱷᱟᱴᱟᱣ ᱠᱟᱛᱮ ᱱᱟᱯᱟᱭ ᱛᱮ ᱜᱤᱨᱟᱹᱵᱟᱥ ᱮᱛᱚᱦᱚᱵ ᱨᱮᱱᱟᱜ ᱵᱚᱱ ᱨᱤᱠᱟᱹ ᱞᱮᱫᱟ᱾ ᱴᱷᱤᱠ ᱱᱚᱝᱠᱟᱱ ᱚᱠᱛᱚ ᱨᱮ, ᱴᱷᱤᱠ ᱱᱚᱝᱠᱟᱱ ᱚᱠᱛᱚ ᱨᱮᱜᱮ ᱦᱮᱡ ᱥᱮᱴᱮᱨᱮᱱᱟ ᱡᱤᱭᱚᱱ ᱨᱮ ᱫᱩᱠ ᱨᱮᱱᱟᱜ ᱦᱮᱸᱫᱮ ᱨᱤᱢᱤᱞ, ᱢᱮᱱᱫᱚ ᱡᱳᱛᱫᱟᱨ, ᱡᱩᱢᱤᱫᱟᱨ, ᱢᱚᱦᱟᱡᱚᱱ ᱟᱨ ᱤᱝᱨᱮᱡᱽ ᱠᱚ, ᱩᱱᱠᱩ ᱯᱩᱨ ᱦᱟᱨᱛᱟ ᱠᱚᱣᱟᱜ ᱱᱟᱦᱟᱪᱟᱨ, ᱨᱚᱰᱚᱡ ᱠᱚᱪᱞᱚᱱ ᱟᱵᱚ ᱪᱮᱛᱟᱱ ᱨᱮ ᱮᱛᱚᱦᱚᱵ ᱮᱱᱟ᱾ ᱮᱢᱚᱱ ᱪᱮᱫ ᱛᱤᱨᱞᱟᱹ ᱠᱚᱣᱟᱜ ᱢᱟᱹᱱ ᱤᱡᱽᱡᱚᱛ ᱪᱮᱛᱟᱱ ᱨᱮ ᱞᱚᱠᱟᱜᱷᱩᱴᱤ ᱠᱷᱳᱞ ᱠᱚ ᱮᱛᱚᱦᱚᱵ ᱠᱮᱫᱟ᱾ ᱵᱟᱹᱭ ᱵᱟᱹᱭᱛᱮ ᱥᱟᱥᱮᱛ ᱠᱚᱪᱞᱚᱱ ᱱᱟᱦᱟᱪᱟᱨ ᱵᱟᱹᱲᱛᱤ ᱤᱫᱤᱭᱮᱱᱟ᱾ ᱱᱚᱝᱠᱟᱱᱟᱜ ᱵᱟᱹᱲᱤᱡ ᱵᱤᱨᱩᱫᱽ ᱨᱮ ᱟᱵᱚᱨᱮᱱ ᱦᱩᱞᱜᱟᱹᱨᱤᱭᱟᱹ, ᱟᱵᱚᱨᱮᱱ ᱫᱤᱞᱜᱟᱹᱨᱤᱭᱟᱹ, ᱟᱵᱚᱨᱮᱱ ᱵᱤᱨ ᱵᱟᱱᱴᱟ ᱥᱤᱫᱩ ᱠᱟᱹᱱᱩ ᱛᱷᱤᱨ ᱵᱟᱝᱠᱤᱱ ᱛᱟᱦᱮᱸ ᱫᱟᱲᱮᱭᱟᱫᱟ᱾ ᱩᱱᱠᱤᱱᱟᱜ ᱢᱟᱭᱟᱢ ᱥᱤᱨ ᱥᱤᱨ ᱛᱮ ᱪᱷᱚᱱᱴᱟᱞ ᱨᱟᱠᱟᱵ, ᱪᱷᱚᱱᱴᱟᱞ ᱟᱬᱜᱚ ᱮᱛᱚᱦᱚᱵ ᱮᱱᱟ᱾ ᱩᱱᱠᱤᱱ ᱠᱤᱱ ᱜᱚᱴᱟ ᱠᱮᱫᱟ, ᱱᱚᱝᱠᱟᱱ ᱛᱤᱨᱞᱟᱹ ᱪᱮᱛᱟᱱ ᱱᱟᱦᱟᱪᱟᱨ, ᱟᱵᱚ ᱪᱮᱛᱟᱱ ᱨᱚᱰᱚᱡ ᱠᱚᱪᱞᱚᱱ ᱡᱩᱫᱤ ᱦᱩᱭ ᱤᱫᱤᱜᱼᱟ, ᱛᱟᱦᱞᱮ ᱠᱷᱟᱱ ᱟᱵᱚᱣᱟᱜ ᱚᱥᱛᱤᱛᱛᱚ ᱪᱮᱫ ᱦᱚᱸ ᱵᱟᱝ ᱛᱟᱦᱮᱱᱟ᱾ ᱚᱱᱟᱛᱮ ᱩᱱᱠᱤᱱ ᱠᱤᱱ ᱜᱚᱴᱟ ᱠᱮᱫᱟ, ᱱᱚᱣᱟ ᱵᱤᱨᱩᱫᱽ ᱨᱮ ᱯᱨᱚᱛᱤᱵᱟᱫ ᱨᱮᱱᱟᱜ ᱞᱟᱹᱠᱛᱤ ᱠᱟᱱᱟ᱾ ᱚᱱᱟᱛᱮ ᱩᱱᱠᱤᱱ 1855 ᱥᱟᱞ ᱨᱮᱱᱟᱜ ᱱᱚᱣᱟ 30ᱥᱮ ᱡᱩᱱ ᱦᱤᱞᱳᱜ ᱥᱟᱱᱟᱢ ᱠᱚ ᱟᱹᱛᱩ ᱟᱹᱛᱩ, ᱫᱤᱥᱚᱢ ᱫᱤᱥᱚᱢ ᱥᱟᱨᱡᱚᱢ ᱰᱟᱹᱨᱣᱟᱹᱜ ᱠᱩᱞ ᱠᱟᱛᱮ ᱱᱮᱣᱛᱟ ᱜᱤᱨᱟᱹ ᱠᱤᱱ ᱵᱷᱮᱡᱟ ᱠᱮᱫᱟ ᱡᱮ ᱱᱚᱣᱟ ᱵᱤᱨᱩᱫᱽ ᱨᱮ ᱟᱵᱚ ᱦᱩᱞ ᱵᱚᱱ ᱡᱟᱹᱨᱤᱭᱟ ᱥᱮ ᱞᱟᱹᱲᱦᱟᱹᱭᱟᱵᱚᱱ᱾ ᱢᱤᱫᱴᱟᱝ ᱡᱟᱹᱛᱤ ᱥᱮ ᱢᱤᱫᱴᱟᱝ ᱥᱚᱢᱟᱡᱽ ᱥᱮ ᱢᱤᱫᱴᱟᱝ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱛᱤᱱᱟᱹᱜ ᱱᱟᱦᱟᱪᱟᱨ ᱨᱚᱰᱚᱡ ᱠᱚᱪᱞᱚᱱ ᱦᱩᱭ ᱞᱮᱱᱠᱷᱟᱱ ᱱᱚᱝᱠᱟᱱᱟᱜ ᱢᱤᱫᱴᱟᱝ ᱯᱟᱱᱛᱷᱟ ᱠᱚ ᱟᱯᱱᱟᱨ ᱫᱟᱲᱮᱭᱟᱜᱼᱟ ᱥᱮ ᱱᱚᱝᱠᱟᱱᱟᱜ ᱯᱟᱱᱛᱷᱟ ᱠᱚ ᱦᱟᱛᱟᱣ ᱫᱟᱲᱮᱭᱟᱜᱼᱟ᱾ ᱱᱚᱝᱠᱟᱱᱟᱜ ᱱᱚᱰᱮ ᱠᱷᱚᱱ ᱟᱵᱚ ᱱᱚᱝᱠᱟᱱᱟᱜ ᱪᱤᱱᱛᱟᱹ ᱵᱷᱟᱵᱽᱱᱟ ᱞᱟᱹᱠᱛᱤ ᱠᱟᱱᱟ᱾ ᱛᱮᱦᱮᱧ ᱡᱟᱦᱟᱸᱭ ᱥᱤᱫᱩ ᱠᱟᱹᱱᱩ ᱪᱟᱸᱫᱽ ᱵᱷᱟᱭᱨᱳᱣᱟᱜ ᱠᱟᱛᱷᱟ ᱱᱚᱰᱮ ᱧᱟᱢ ᱮᱫᱟ ᱵᱚᱱ ᱟᱵᱚᱣᱟᱜ ᱱᱚᱣᱟ ᱦᱩᱞ ᱨᱮᱱᱟᱜ ᱱᱟᱜᱟᱢ ᱨᱮ, ᱛᱮᱦᱮᱧ ᱱᱚᱰᱮ ᱥᱩᱫᱷᱩ ᱩᱱᱠᱩ ᱥᱩᱢᱩᱝ ᱫᱚ ᱵᱟᱝ, ᱛᱮᱦᱮᱧ ᱱᱚᱣᱟ ᱞᱟᱹᱲᱦᱟᱹᱭ ᱨᱮ ᱯᱷᱩᱞᱳ ᱡᱷᱟᱱᱳ ᱛᱤᱨᱞᱟᱹ ᱠᱚᱦᱚᱸ ᱵᱟᱝ ᱠᱚ ᱛᱟᱭᱱᱚᱢ ᱞᱮᱱᱟ᱾ ᱡᱟᱦᱟᱸ ᱞᱮᱠᱟᱱᱟᱜ ᱥᱟᱯᱟᱵ, ᱵᱤᱱᱴᱤ, ᱴᱟᱸᱜᱟ, ᱫᱟᱛᱨᱚᱢ, ᱠᱟᱹᱴᱟᱹᱨᱤ, ᱥᱟᱱᱟᱢ ᱠᱚ ᱥᱟᱯᱟᱵ ᱟᱛᱮᱫ ᱩᱱᱠᱩ ᱦᱚᱸ ᱞᱟᱹᱲᱦᱟᱹᱭ ᱨᱮᱠᱚ ᱟᱬᱜᱚ ᱞᱮᱱᱟ᱾ ᱱᱚᱣᱟ ᱞᱟᱹᱲᱦᱟᱹᱭ ᱨᱮ ᱩᱱᱠᱩᱣᱟᱜ ᱵᱚᱛᱚᱨ ᱛᱟᱦᱮᱸ ᱠᱟᱱ ᱨᱮᱦᱚᱸ, ᱚᱱᱟ ᱠᱷᱚᱱ ᱡᱟᱹᱥᱛᱤ ᱵᱚᱛᱚᱨ ᱛᱟᱦᱮᱸ ᱠᱟᱱᱟ ᱟᱞᱮ ᱪᱮᱛᱟᱱ ᱨᱮ ᱤᱝᱨᱮᱡᱽ ᱡᱳᱛᱫᱟᱨ ᱡᱚᱢᱤᱫᱟᱨ ᱠᱚᱣᱟᱜ ᱱᱟᱦᱟᱪᱟᱨ ᱠᱚᱪᱞᱚᱱ ᱛᱮ ᱟᱞᱮᱭᱟᱜ ᱚᱥᱛᱤᱛᱛᱚ ᱜᱮ ᱵᱟᱝ ᱛᱟᱦᱮᱱᱟ᱾ ᱢᱤᱫ ᱫᱤᱱ ᱟᱞᱮ ᱱᱚᱣᱟ ᱟᱞᱮᱭᱟᱜ ᱱᱟᱜᱟᱢ ᱟᱨ ᱟᱜᱟᱢ ᱢᱮᱱᱛᱮ ᱪᱮᱫ ᱜᱮ ᱵᱟᱝ ᱛᱟᱦᱮᱱᱟ᱾ ᱚᱱᱟᱛᱮ ᱩᱱᱠᱩ 1855 ᱥᱟᱞ ᱨᱮ ᱱᱚᱣᱟ ᱦᱩᱞ ᱠᱚ ᱡᱟᱹᱨᱤ ᱞᱮᱫᱟ, ᱡᱟᱦᱟᱸ ᱨᱮᱫᱚ ᱦᱟᱡᱟᱨ ᱦᱟᱡᱟᱨ ᱞᱟᱠᱷ ᱢᱟᱹᱱᱢᱤᱭᱟᱜ ᱡᱤᱣᱤ ᱵᱟᱹᱛᱤ ᱤᱬᱤᱡ ᱞᱮᱱᱟ, ᱡᱟᱦᱟᱸ ᱨᱮᱫᱚ ᱢᱟᱭᱟᱢ ᱜᱟᱰᱟ ᱞᱤᱸᱜᱤ ᱞᱮᱱᱟ, ᱡᱟᱦᱟᱸ ᱨᱮ ᱤᱝᱨᱮᱡᱽ ᱠᱚᱣᱟᱜ ᱵᱟᱱᱫᱩᱠ ᱜᱩᱞᱤ ᱥᱮ ᱵᱟᱱᱫᱩᱠ ᱴᱩᱴᱤ ᱥᱟᱶ ᱥᱟᱨ ᱟᱹᱯᱟᱹᱲᱤ ᱨᱮᱱᱟᱜ ᱠᱳᱱᱳ ᱛᱩᱞᱚᱱᱟ ᱜᱮ ᱵᱟᱝ ᱦᱩᱭᱩᱜᱼᱟ᱾ ᱮᱱᱦᱚᱸ ᱪᱮᱫᱟᱜ ᱥᱤᱫᱩ ᱠᱟᱹᱱᱩ, ᱵᱤᱨᱥᱟ ᱢᱩᱱᱰᱟ, ᱪᱟᱸᱫᱽ ᱵᱷᱳᱭᱨᱚᱵ, ᱯᱷᱩᱞᱳ ᱡᱷᱟᱱᱩ ᱱᱚᱣᱟ ᱞᱟᱹᱲᱦᱟᱹᱭ ᱨᱮᱠᱚ ᱫᱚᱱ ᱠᱷᱟᱸᱫᱽᱞᱮ ᱞᱮᱱᱟ? ᱛᱮᱦᱮᱧ ᱡᱩᱫᱤ ᱟᱵᱚ ᱱᱚᱣᱟ ᱵᱚᱱ ᱦᱩᱫᱤᱥᱟ, ᱛᱮᱦᱮᱧ ᱡᱩᱫᱤ ᱟᱵᱚ ᱱᱤᱛ ᱨᱮᱱ ᱡᱟᱦᱟᱸᱭ ᱡᱮᱱᱟᱨᱮᱥᱚᱱ ᱠᱚ, ᱱᱤᱛ ᱨᱮᱱ ᱡᱟᱦᱟᱸ ᱢᱟᱹᱭ ᱵᱟᱹᱵᱩ ᱠᱚ, ᱱᱤᱛ ᱨᱮᱱ ᱥᱚᱢᱟᱡᱽ ᱥᱩᱥᱟᱹᱨᱤᱭᱟᱹ ᱠᱚ, ᱥᱚᱢᱟᱡᱽ ᱫᱚᱨᱚᱫᱤᱭᱟᱹ ᱠᱚ ᱡᱩᱫᱤ ᱱᱚᱣᱟ ᱵᱚᱱ ᱩᱭᱦᱟᱹᱨᱟ, ᱥᱟᱹᱨᱤᱜᱮ ᱠᱤ ᱟᱵᱚᱣᱟᱜ ᱢᱟᱭᱟᱢ ᱵᱟᱝ ᱞᱚᱞᱚᱜᱼᱟ? ᱥᱩᱫᱷᱩ ᱦᱩᱞ ᱢᱟᱱᱮ ᱢᱤᱫᱴᱤᱡ ᱵᱤᱫᱽᱫᱨᱳᱦᱚ ᱥᱮ ᱢᱤᱫᱴᱮᱡ ᱞᱟᱹᱲᱦᱟᱹᱭ ᱠᱟᱛᱷᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱞᱟᱹᱲᱦᱟᱹᱭ ᱢᱮᱱ ᱞᱮᱠᱷᱟᱱ ᱜᱮ ᱡᱮ ᱢᱤᱫᱴᱤᱡ ᱦᱩᱞ ᱦᱩᱭᱩᱜᱼᱟ ᱥᱮ ᱚᱱᱠᱟᱱᱟᱜ ᱫᱚ ᱵᱟᱝ ᱠᱟᱱᱟ᱾ ᱱᱚᱣᱟ ᱞᱟᱹᱲᱦᱟᱹᱭ ᱨᱮᱱᱟᱜ ᱠᱷᱟᱸᱫᱽᱨᱤ ᱥᱮ ᱱᱚᱣᱟ ᱨᱮᱱᱟᱜ ᱡᱟᱦᱟᱸ ᱢᱮᱱᱮᱛ, ᱱᱚᱣᱟ ᱫᱚ ᱟᱹᱰᱤ ᱵᱷᱮᱜᱟᱨ ᱜᱮᱭᱟ᱾ ᱛᱟᱦᱞᱮ ᱡᱩᱫᱤ ᱵᱚᱱ ᱢᱮᱱᱟ ᱞᱟᱹᱲᱦᱟᱹᱭ ᱢᱟᱱᱮ ᱜᱮ ᱡᱩᱫᱤ ᱵᱤᱫᱽᱫᱨᱳᱦᱚ ᱥᱮ ᱦᱩᱞ ᱠᱟᱱᱟ, ᱛᱟᱦᱞᱮ ᱠᱷᱟᱱ ᱢᱤᱫᱴᱮᱱ ᱜᱷᱟᱨᱚᱸᱡᱽ ᱨᱮ ᱡᱩᱫᱤ ᱞᱟᱹᱲᱦᱟᱹᱭ ᱦᱩᱭᱩᱜᱼᱟ, ᱚᱱᱟ ᱦᱚᱸᱛᱚ ᱵᱤᱫᱽᱫᱨᱳᱦᱚ ᱠᱟᱱᱟ᱾ ᱢᱮᱱᱠᱷᱟᱱ ᱵᱟᱝ, ᱱᱚᱣᱟ ᱫᱚ ᱦᱩᱭᱩᱜ ᱠᱟᱱᱟ ᱢᱤᱫᱴᱤᱡ ᱢᱩᱥᱴᱤᱢᱮᱭᱚ, ᱢᱤᱫᱴᱮᱱ ᱜᱷᱟᱨᱚᱸᱡᱽ ᱪᱮᱛᱟᱱ ᱨᱮ ᱡᱟᱦᱟᱸ ᱟᱱᱟᱴ ᱥᱤᱨᱡᱟᱹᱜ ᱠᱟᱱᱟ, ᱚᱱᱟ ᱫᱚ ᱦᱩᱞ ᱵᱟᱝ ᱦᱩᱭ ᱫᱟᱲᱮᱭᱟᱜᱼᱟ᱾ ᱡᱟᱦᱟᱸ ᱫᱚ ᱢᱤᱫᱴᱟᱝ ᱡᱟᱹᱛᱤ, ᱢᱤᱫᱴᱟᱝ ᱜᱟᱛᱟᱠ ᱨᱮᱱ ᱢᱟᱹᱱᱢᱤ ᱪᱮᱛᱟᱱ ᱨᱮ ᱨᱚᱰᱚᱡ ᱠᱚᱪᱞᱚᱱ, ᱱᱟᱦᱟᱪᱟᱨ, ᱥᱤᱭᱟᱹ ᱡᱟᱹᱨᱤ ᱠᱚᱪᱞᱚᱱ ᱛᱮ ᱢᱟᱹᱱᱢᱤ ᱠᱚ ᱡᱮᱨᱵᱟᱨ ᱪᱟᱵᱟᱜ ᱠᱟᱱᱟ᱾ ᱡᱟᱦᱟᱸ ᱨᱮᱫᱚ ᱥᱤᱧ ᱧᱤᱫᱟᱹ ᱛᱤᱨᱞᱟᱹ ᱠᱚᱣᱟᱜ ᱜᱚᱜᱚ ᱟᱧᱪᱟᱨ ᱠᱚᱲᱟᱢ ᱪᱮᱛᱟᱱ ᱨᱮ ᱠᱷᱚᱱ ᱦᱟᱹᱥᱩᱨᱚᱜ ᱠᱟᱱᱟ, ᱡᱟᱦᱟᱸ ᱨᱮᱫᱚ ᱩᱱᱠᱩᱣᱟᱜ ᱢᱟᱹᱱ ᱤᱡᱽᱡᱚᱛ ᱢᱮᱱᱛᱮ ᱪᱮᱫ ᱜᱮ ᱵᱟᱝ ᱛᱟᱦᱮᱱ ᱠᱟᱱᱟ᱾ ᱱᱚᱝᱠᱟᱱᱟᱜ ᱚᱠᱛᱚ ᱨᱮ ᱥᱤᱫᱷᱩ ᱠᱟᱹᱱᱩ ᱞᱮᱠᱟᱱ ᱵᱤᱨ ᱵᱟᱭᱟᱨᱟᱜ ᱦᱚᱦᱚᱛᱮ ᱱᱚᱣᱟ ᱦᱩᱞ ᱦᱩᱭ ᱞᱮᱱᱟ᱾ ᱚᱱᱟ ᱦᱩᱞ ᱜᱮ, ᱚᱱᱟ ᱦᱩᱞ ᱨᱮ ᱤᱝᱨᱮᱡᱽ ᱵᱤᱨᱩᱫᱟᱜ ᱜᱩᱞᱤ ᱵᱟᱹᱨᱩᱫ ᱛᱮ ᱥᱤᱫᱷᱩᱭ ᱡᱤᱣᱤ ᱵᱟᱹᱛᱤ ᱤᱬᱤᱡ ᱞᱮᱱᱟ ᱟᱨ ᱠᱟᱹᱱᱦᱩ ᱫᱚᱠᱚ ᱯᱷᱟᱹᱥᱤ ᱞᱮᱫᱮᱭᱟ᱾ ᱟᱵᱚ ᱵᱚᱱ ᱵᱟᱲᱟᱭᱟ ᱠᱚᱢ ᱵᱮᱥᱤ ᱡᱚᱛᱚ ᱜᱮ ᱡᱮ ᱦᱩᱞ ᱨᱮᱱᱟᱜ ᱱᱟᱜᱟᱢ ᱥᱮ ᱦᱩᱞ ᱫᱚ ᱪᱮᱫᱟᱜ ᱠᱟᱱᱟ᱾ ᱮᱱᱛᱮ ᱨᱮᱦᱚᱸᱧ ᱢᱮᱱᱟ, ᱱᱤᱛᱟᱜ ᱡᱩᱜᱽ ᱨᱮ ᱥᱮ ᱱᱤᱛ ᱟᱵᱚᱣᱟᱜ ᱡᱟᱦᱟᱸ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱩᱫᱤ ᱡᱟᱦᱟᱸᱭ ᱠᱚ ᱦᱩᱞ ᱨᱮᱱᱟᱜ ᱵᱟᱨᱮᱛᱮ ᱥᱮ ᱦᱩᱞ ᱨᱮᱱᱟᱜ ᱛᱮᱛᱮᱫ ᱪᱮᱫ ᱠᱟᱱᱟ, ᱦᱩᱞ ᱨᱮᱱᱟᱜ ᱵᱤᱥᱚᱭ ᱵᱚᱥᱛᱩ ᱜᱮ ᱵᱟᱝ ᱪᱮᱫ ᱠᱟᱱᱟ, ᱪᱮᱫᱟᱜ ᱜᱮ ᱵᱟᱝ ᱦᱩᱞ ᱦᱩᱭ ᱞᱮᱱᱟ, ᱱᱚᱣᱟ ᱡᱩᱫᱤ ᱱᱤᱛ ᱦᱚᱸ ᱵᱟᱵᱚᱱ ᱵᱟᱲᱟᱭᱟ, ᱩᱱᱠᱩ ᱫᱚᱧ ᱢᱮᱛᱟ ᱠᱚᱣᱟ, ᱟᱯᱲᱮ ᱛᱮ ᱟᱯᱮ ᱠᱩᱞᱤᱜ ᱯᱮ᱾ ᱪᱮᱫᱟᱜ ᱟᱯᱮ ᱛᱮᱦᱮᱧ ᱱᱚᱣᱟ ᱦᱩᱞ ᱨᱮᱱᱟᱜ ᱛᱮᱛᱮᱫ ᱥᱮ ᱦᱩᱞ ᱜᱮ ᱵᱟᱝ ᱪᱮᱫ ᱠᱟᱱᱟ, ᱱᱚᱣᱟ ᱱᱤᱛ ᱦᱚᱸ ᱵᱟᱯᱮ ᱵᱩᱡᱽ ᱫᱟᱲᱮ ᱟᱠᱟᱫᱟ? ᱡᱟᱦᱟᱸ ᱦᱚᱛᱮᱡ ᱛᱮ ᱟᱵᱚ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱚᱭ ᱪᱤᱨ ᱥᱮ ᱡᱚᱭ ᱨᱮᱱᱟᱜ ᱠᱟᱛᱷᱟ ᱵᱚᱱ ᱢᱮᱱ ᱫᱟᱲᱮᱭᱟᱜ ᱠᱟᱱᱟ ᱥᱮ ᱚᱱᱟ ᱵᱚᱱ ᱨᱟᱣᱟᱣ ᱫᱟᱲᱮᱭᱟᱜ ᱠᱟᱱᱟ, ᱚᱱᱟ ᱫᱚ ᱚᱠᱚᱭ ᱠᱷᱟᱹᱛᱤᱨ ᱛᱮ? ᱚᱱᱟ ᱫᱚ ᱚᱠᱚᱭ ᱠᱷᱟᱹᱛᱤᱨ ᱛᱮ? ᱛᱟᱦᱞᱮ ᱩᱱᱠᱩ ᱠᱚᱣᱟᱜ ᱮᱱᱮᱢ, ᱩᱱᱠᱩ ᱠᱚᱣᱟᱜ ᱚᱵᱚᱫᱟᱱ, ᱩᱱᱠᱩ ᱠᱚᱣᱟᱜ ᱜᱩᱱ ᱢᱚᱦᱤᱢᱟ ᱡᱩᱫᱤ ᱛᱮᱦᱮᱧ ᱵᱟᱝ ᱵᱚᱱ ᱩᱭᱦᱟᱹᱨ ᱫᱟᱲᱮᱭᱟᱜᱼᱟ, ᱛᱟᱦᱞᱮ ᱠᱷᱟᱱ ᱚᱠᱟ ᱞᱮᱠᱟᱱ ᱢᱟᱹᱱᱢᱤ ᱠᱟᱱᱟ ᱵᱚᱱ ᱟᱵᱚ ᱫᱚ? 30ᱮ ᱡᱩᱱ ᱦᱩᱞ ᱢᱟᱦᱟ ᱨᱮᱱᱟᱜ ᱠᱟᱛᱷᱟ ᱞᱟᱹᱭ ᱞᱮᱠᱷᱟᱱ ᱟᱹᱰᱤ ᱜᱮ ᱢᱟᱨᱟᱝᱟ, ᱢᱮᱱᱠᱷᱟᱱ ᱠᱚᱢ ᱵᱮᱥᱤ ᱥᱟᱱᱟᱢ ᱜᱮᱵᱚᱱ ᱵᱟᱲᱟᱭᱟ᱾ ᱚᱱᱟ ᱛᱚ ᱤᱧ ᱫᱚ ᱚᱱᱟ ᱤᱫᱤ ᱠᱟᱛᱮ ᱟᱨ ᱡᱟᱹᱥᱛᱤ ᱫᱚ ᱵᱟᱹᱧ ᱵᱤᱪᱷᱱᱟᱹᱣ ᱮᱫᱟ ᱥᱮ ᱵᱟᱹᱧ ᱞᱟᱹᱭ ᱮᱫᱟ᱾ ᱟᱹᱰᱤ ᱦᱚᱲ ᱜᱮ ᱱᱚᱣᱟ ᱤᱫᱤ ᱠᱟᱛᱮ ᱫᱚᱵᱚᱱ ᱵᱟᱲᱟᱭᱟ᱾ ᱛᱚ ᱱᱚᱜᱼᱚᱭ ᱡᱮ ᱤᱝᱨᱮᱡᱽ ᱠᱚ, ᱱᱚᱜᱼᱚᱭ ᱡᱮ ᱡᱚᱢᱤᱫᱟᱨ ᱠᱚ, ᱱᱚᱜᱼᱚᱭ ᱡᱮ ᱡᱳᱨ ᱡᱩᱞᱩᱢ ᱠᱟᱛᱮ ᱟᱵᱚ ᱪᱮᱛᱟᱱ ᱡᱟᱦᱟᱸ ᱚᱛᱛᱟᱪᱟᱨ, ᱱᱟᱦᱟᱪᱟᱨ, ᱨᱚᱰᱚᱡ ᱠᱚᱪᱞᱚᱱ ᱠᱚ ᱪᱟᱞᱟᱣᱮᱫ ᱛᱟᱦᱮᱸᱫ, ᱱᱚᱣᱟ ᱵᱤᱨᱩᱫᱽ ᱨᱮ ᱠᱚᱲᱟᱢ ᱚᱰᱟᱣ ᱠᱟᱛᱮ ᱩᱱᱠᱩᱣᱟᱜ ᱥᱮᱸᱜᱮᱞ ᱴᱩᱴᱤ ᱥᱟᱢᱟᱝ ᱨᱮ ᱟᱹᱠᱤᱱᱟᱜ ᱠᱚᱲᱟᱢ ᱠᱤᱱ ᱟᱲᱟᱣ ᱞᱮᱫᱟ, ᱡᱟᱦᱟᱸ ᱛᱮᱫᱚ ᱩᱱᱠᱤᱱᱟᱜ ᱠᱚᱲᱟᱢ ᱯᱟᱸᱡᱽᱨᱟ ᱜᱩᱞᱤᱛᱮ ᱡᱷᱟᱸᱡᱽᱨᱟᱜ ᱠᱟᱱ ᱨᱮᱦᱚᱸ ᱵᱚᱛᱚᱨ ᱵᱟᱝᱠᱤᱱ ᱟᱴᱠᱟᱨ ᱞᱮᱫᱟ᱾ ᱪᱮᱫᱟᱜ? ᱥᱩᱫᱷᱩ ᱡᱤᱣᱤ ᱠᱷᱚᱱ ᱦᱚᱸ ᱵᱟᱹᱲᱛᱤ ᱵᱚᱛᱚᱨᱟᱱ ᱡᱤᱱᱤᱥ ᱛᱟᱦᱮᱸ ᱠᱟᱱᱟ ᱛᱤᱨᱞᱟᱹ ᱪᱮᱛᱟᱱ ᱱᱟᱦᱟᱪᱟᱨ᱾ ᱵᱷᱤᱴᱟᱹ, ᱢᱟᱴᱤ, ᱦᱟᱥᱟ, ᱫᱷᱩᱲᱤ ᱥᱟᱱᱟᱢ ᱠᱷᱚᱱ ᱠᱚ ᱨᱮᱡ ᱵᱷᱩᱲᱩᱡ ᱮᱫ ᱵᱚᱱᱟ᱾ ᱱᱚᱣᱟ ᱠᱷᱚᱱ ᱟᱨ ᱵᱚᱛᱚᱨᱟᱱ ᱫᱚ ᱵᱟᱹᱱᱩᱜᱼᱟ᱾ ᱩᱱᱠᱤᱱ ᱠᱤᱱ ᱢᱮᱱ ᱞᱮᱫᱟ, "ᱡᱤᱣᱤ ᱛᱟᱦᱮᱱ ᱵᱷᱳᱨ ᱞᱟᱹᱲᱦᱟᱹᱭᱟᱹᱧ᱾" ᱟᱨ ᱱᱚᱣᱟ ᱞᱟᱹᱲᱦᱟᱹᱭ ᱨᱮ ᱦᱟᱡᱟᱨ ᱦᱟᱡᱟᱨ ᱦᱚᱲ ᱦᱚᱸᱠᱚ ᱥᱮᱴᱮᱨ ᱞᱮᱱᱟ᱾ ᱛᱮᱦᱮᱧᱟᱜ ᱡᱩᱫᱤ ᱱᱚᱣᱟ ᱥᱟᱫᱷᱤᱱ ᱵᱷᱟᱨᱚᱛ ᱨᱮ ᱛᱤᱸᱜᱩ ᱠᱟᱛᱮᱫ, ᱞᱟᱹᱭ ᱠᱟᱛᱮᱫ, ᱫᱩᱣᱟᱹᱨ ᱫᱩᱣᱟᱹᱨ ᱞᱟᱹᱭ ᱠᱟᱛᱮᱫ ᱦᱚᱸ ᱛᱮᱦᱮᱧ ᱱᱚᱝᱠᱟᱱᱟᱜ ᱟᱸᱫᱳᱲ ᱨᱮ ᱵᱟᱝ ᱠᱚ ᱥᱮᱴᱮᱨᱚᱜᱼᱟ, ᱱᱚᱝᱠᱟᱱᱟᱜ ᱟᱸᱫᱳᱲ ᱨᱮ ᱵᱟᱵᱚᱱ ᱧᱮᱞ ᱧᱟᱢ ᱠᱚᱣᱟ᱾ ᱪᱮᱫᱟᱜ? ᱛᱮᱦᱮᱧ ᱟᱵᱚᱣᱟᱜ ᱡᱩᱢᱤᱫ ᱚᱠᱟᱨᱮ? ᱮᱱᱦᱤᱞᱳᱜ ᱥᱤᱫᱩ ᱠᱟᱹᱱᱩ ᱵᱟᱨᱭᱟ ᱵᱤᱨ ᱵᱟᱱᱴᱟᱣᱟᱜ ᱦᱚᱦᱚᱛᱮ ᱦᱟᱡᱟᱨ ᱦᱟᱡᱟᱨ ᱦᱚᱲ ᱡᱟᱦᱟᱸ ᱨᱮᱠᱚ ᱡᱚᱢᱟᱭᱮᱛ ᱞᱮᱱᱟ, ᱡᱟᱦᱟᱸ ᱨᱮ ᱢᱤᱫ ᱳᱠᱠᱚᱵᱚᱫᱽᱫᱷᱚ ᱠᱟᱛᱮ ᱟᱠᱚ ᱠᱚ ᱞᱟᱹᱲᱦᱟᱹᱭ ᱞᱮᱫᱟ, ᱚᱱᱟ ᱞᱟᱹᱲᱦᱟᱹᱭ ᱨᱮᱱᱟᱜ ᱯᱷᱚᱞ ᱜᱮ ᱱᱚᱣᱟ 30ᱥᱮ ᱡᱩᱱ᱾ ᱢᱮᱱᱠᱷᱟᱱ ᱚᱱᱟ 30ᱥᱮ ᱡᱩᱱ ᱥᱟᱹᱫᱷᱤᱱ ᱨᱮᱱᱟᱜ ᱫᱟᱱᱟᱝ ᱨᱮ ᱡᱟᱦᱟᱸ ᱠᱟᱛᱷᱟ ᱢᱮᱱᱟᱜᱼᱟ, ᱥᱟᱹᱫᱷᱤᱱ ᱨᱮᱱᱟᱜ ᱫᱟᱱᱟᱝ ᱨᱮ ᱡᱟᱦᱟᱸ ᱛᱤᱱᱟᱹᱜ ᱢᱮᱫ ᱫᱟᱜ ᱡᱚᱨᱚ ᱟᱠᱟᱱᱟ, ᱢᱟᱭᱟᱢ ᱞᱤᱸᱜᱤ ᱟᱠᱟᱱᱟ, ᱚᱱᱟ ᱜᱮ ᱦᱩᱭᱩᱜ ᱠᱟᱱᱟ ᱱᱚᱣᱟ 30ᱥᱟ ᱡᱩᱱ ᱦᱩᱞ ᱢᱟᱦᱟ᱾ ᱚᱱᱟᱛᱮ ᱱᱚᱣᱟ 30ᱥᱟ ᱡᱩᱱ ᱦᱩᱞ ᱢᱟᱦᱟ ᱫᱚ ᱩᱱᱠᱩ ᱥᱚᱨᱚᱱ ᱠᱚ ᱞᱟᱹᱜᱤᱫ, ᱩᱱᱠᱩ ᱩᱭᱦᱟᱹᱨ ᱠᱚ ᱞᱟᱹᱜᱤᱫ, ᱮᱱᱦᱤᱞᱳᱜᱟᱜ ᱠᱟᱛᱷᱟ, ᱵᱷᱚᱜᱽᱱᱟᱰᱤ ᱨᱮᱱᱟᱜ ᱠᱟᱛᱷᱟ, ᱥᱤᱫᱩ ᱠᱟᱹᱱᱩ ᱯᱷᱩᱞᱳ ᱡᱷᱟᱱᱚᱣᱟᱜ ᱠᱟᱛᱷᱟ, ᱟᱨᱦᱚᱸ ᱛᱤᱨᱞᱟᱹ ᱠᱚᱣᱟᱜ ᱠᱟᱛᱷᱟ, ᱛᱤᱱᱟᱹᱜ ᱛᱤᱱᱟᱹᱜ ᱜᱤᱫᱽᱨᱟᱹ ᱠᱚ ᱴᱩᱣᱟᱹᱨ ᱟᱠᱟᱱᱟ, ᱛᱤᱱᱟᱹᱜ ᱛᱤᱱᱟᱹᱜ ᱮᱨᱟ ᱠᱚᱣᱟᱜ ᱥᱟᱝᱠᱷᱟ ᱥᱤᱸᱫᱩᱨ ᱢᱩᱪᱷᱟᱹᱣ ᱟᱠᱟᱱᱟ, ᱚᱱᱟ ᱠᱟᱛᱷᱟ ᱩᱭᱦᱟᱹᱨ ᱨᱮᱱᱟᱜ ᱫᱤᱱ ᱜᱮ ᱦᱩᱭᱩᱜ ᱠᱟᱱᱟ ᱛᱮᱦᱮᱧ ᱱᱚᱣᱟ ᱜᱟᱯᱟᱱᱟᱜ ᱱᱚᱣᱟ 30ᱥᱟ ᱡᱩᱱ ᱦᱩᱞ ᱢᱟᱦᱟ ᱫᱚ᱾ ᱱᱚᱣᱟ ᱫᱚ ᱦᱩᱭᱩᱜ ᱠᱟᱱᱟ ᱱᱟᱜᱟᱢ ᱨᱮᱱᱟᱜ ᱠᱟᱛᱷᱟ ᱦᱩᱭᱱᱟ, ᱦᱩᱞ ᱨᱮᱱᱟᱜ ᱱᱟᱜᱟᱢ, ᱦᱩᱞ ᱢᱟᱦᱟ ᱨᱮᱱᱟᱜ ᱱᱟᱜᱟᱢ᱾ ᱢᱮᱱᱠᱷᱟᱱ ᱟᱜᱟᱢ, ᱦᱩᱞ ᱨᱮᱱᱟᱜ ᱱᱟᱜᱟᱢ ᱫᱤᱥᱟᱹ ᱠᱟᱛᱮ ᱟᱜᱟᱢ ᱦᱚᱸᱛᱚ ᱩᱭᱦᱟᱹᱨ ᱦᱩᱭᱩᱜᱼᱟ᱾ ᱢᱮᱱᱠᱷᱟᱱ ᱱᱤᱛᱚᱜᱟᱜ ᱟᱜᱟᱢ ᱩᱭᱦᱟᱹᱨ ᱞᱮᱠᱟᱱᱟᱜ ᱚᱠᱛᱚ ᱟᱹᱰᱤ ᱟᱹᱰᱤ ᱠᱚᱢ ᱧᱮᱞᱚᱜ ᱠᱟᱱᱟ᱾ ᱛᱮᱦᱮᱧ ᱡᱩᱫᱤ ᱟᱵᱚ ᱫᱚᱲᱦᱟ ᱜᱟᱨᱛᱮ ᱦᱩᱞ ᱞᱟᱜᱟᱣ ᱵᱚᱱᱟ ᱥᱮ ᱞᱟᱹᱲᱦᱟᱹᱭ ᱞᱟᱜᱟᱣ ᱵᱚᱱᱟ, ᱛᱟᱦᱞᱮ ᱠᱷᱟᱱ ᱮᱠᱚᱛᱟ ᱮᱠᱟᱞ ᱜᱮ ᱞᱟᱹᱠᱛᱤᱜ ᱠᱟᱱᱟ᱾ ᱟᱨ ᱛᱮᱦᱮᱧ ᱟᱵᱚ ᱚᱠᱟ ᱠᱚ ᱵᱤᱨᱩᱫᱽ ᱨᱮ ᱦᱩᱞ ᱞᱮᱠᱷᱟᱱ ᱥᱮ ᱞᱟᱹᱲᱦᱟᱹᱭ ᱞᱮᱠᱷᱟᱱ ᱟᱵᱚᱣᱟᱜ 30ᱥᱟ ᱡᱩᱱ ᱨᱮᱱᱟᱜ ᱡᱟᱦᱟᱸ ᱡᱚᱛᱷᱟᱛ ᱥᱮ 30ᱥᱟ ᱡᱩᱱ ᱨᱮᱱᱟᱜ ᱡᱟᱦᱟᱸ ᱡᱚᱥ, ᱜᱩᱱ ᱢᱚᱦᱤᱢᱟ, ᱚᱱᱟ ᱯᱩᱨᱩᱱᱚᱜᱼᱟ᱾ ᱡᱟᱦᱟᱸᱭ ᱠᱚ 30ᱥᱟ ᱡᱩᱱ ᱦᱩᱞ ᱢᱟᱦᱟ ᱥᱮ 1855 ᱥᱟᱞ ᱨᱮ ᱢᱟᱭᱟᱢ ᱠᱚ ᱞᱤᱸᱜᱤ ᱞᱮᱫᱟ, ᱡᱤᱣᱤ ᱠᱚ ᱟᱞᱟᱭ ᱞᱮᱫᱟ, ᱩᱱᱠᱩᱣᱟᱜ ᱡᱟᱦᱟᱸ ᱚᱱᱟ ᱠᱟᱹᱢᱤ ᱥᱟᱨᱛᱷᱚᱠᱚᱜᱼᱟ ᱢᱮᱱᱛᱤᱧ ᱢᱚᱱᱮᱭᱟ᱾ ᱢᱮᱱᱠᱷᱟᱱ ᱱᱚᱰᱮ ᱡᱟᱦᱟᱸ ᱢᱤᱫᱴᱮᱱ ᱦᱮᱰᱞᱟᱭᱤᱱ ᱨᱮᱜᱮ ᱢᱮᱱᱟᱜᱼᱟ ᱡᱮ ᱦᱩᱞ ᱢᱟᱦᱟ ᱫᱚ ᱵᱷᱩᱞ ᱢᱟᱦᱟ ᱢᱮᱱᱛᱮ ᱦᱚᱸᱵᱚᱱ ᱢᱟᱱᱟᱣ ᱮᱫᱟ ᱥᱮ ᱪᱮᱫ? ᱱᱤᱛᱟᱜ ᱚᱠᱛᱚ ᱨᱮ ᱡᱩᱫᱤ ᱵᱚᱱ ᱢᱮᱱᱟ, ᱥᱟᱹᱨᱤ ᱜᱮ ᱛᱚ ᱦᱩᱞ ᱢᱟᱦᱟ ᱨᱮ ᱱᱚᱣᱟ ᱫᱚ ᱢᱤᱫᱴᱤᱡ ᱵᱷᱩᱞ ᱢᱟᱦᱟ ᱢᱟᱱᱟᱜ ᱠᱟᱱᱟ᱾ ᱡᱟᱦᱟᱸ ᱚᱠᱛᱚ ᱨᱮ ᱟᱵᱚᱣᱟᱜ ᱡᱟᱦᱟᱸ ᱢᱟᱱᱟᱣ ᱞᱟᱹᱠᱛᱤ ᱠᱟᱱᱟ, ᱚᱱᱠᱟᱱᱟᱜ ᱪᱤᱛᱟᱹᱨ ᱵᱟᱝ ᱧᱮᱞᱚᱜ ᱠᱟᱱᱟ᱾ ᱛᱮᱦᱮᱧ ᱯᱷᱮᱥᱵᱩᱠ, ᱦᱳᱣᱟᱴᱥᱮᱯ, ᱛᱮᱦᱮᱧ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱚᱠᱟ ᱨᱮᱫᱚ ᱚᱨᱠᱮᱥᱴᱟᱨ, ᱚᱠᱟ ᱨᱮᱫᱚ ᱪᱷᱟᱯᱚᱞ᱾ ᱞᱟᱦᱟ ᱨᱮᱜᱤᱧ ᱞᱟᱹᱭ ᱠᱮᱫᱟ, ᱱᱚᱣᱟ ᱫᱚ ᱢᱤᱫᱴᱤᱡ ᱥᱳᱠ ᱯᱟᱞᱚᱱ ᱫᱤᱱ ᱠᱟᱱᱟ᱾ ᱛᱮᱦᱮᱧ ᱩᱱᱠᱩ ᱩᱭᱦᱟᱹᱨ ᱵᱷᱟᱵᱽᱱᱟ ᱨᱮᱱᱟᱜ ᱫᱤᱱ ᱠᱟᱱᱟ, ᱩᱱᱠᱩᱣᱟᱜ ᱥᱟᱱᱛᱤ, ᱩᱱᱠᱩᱣᱟᱜ ᱡᱟᱦᱟᱸ ᱟᱛᱛᱟ ᱥᱟᱱᱛᱤ ᱞᱟᱹᱜᱤᱫ ᱢᱤᱫᱴᱤᱱ ᱥᱚᱨᱚᱱ ᱨᱮᱱᱟᱜ ᱢᱤᱫᱴᱤᱡ ᱫᱤᱱ ᱠᱟᱱᱟ᱾ ᱱᱚᱝᱠᱟᱱᱟᱜ ᱫᱤᱱ ᱨᱮ ᱨᱟᱹᱥᱠᱟᱹ ᱪᱮᱫᱟᱜ? ᱛᱮᱦᱮᱧ ᱡᱩᱫᱤ ᱟᱵᱚ ᱠᱩᱠᱞᱤ ᱦᱩᱭᱩᱜᱼᱟ, ᱛᱮᱦᱮᱧ ᱡᱩᱫᱤ ᱵᱷᱟᱸᱰᱟᱱ ᱚᱲᱟᱜ ᱨᱮ ᱮᱱᱮᱡ ᱥᱮᱨᱮᱧ ᱵᱚᱠᱥ ᱪᱷᱟᱯᱚᱞ ᱟᱛᱮᱫ ᱦᱩᱭᱩᱜᱼᱟ, ᱱᱚᱣᱟ ᱫᱚ ᱚᱠᱟ ᱞᱮᱠᱟᱱᱟᱜ ᱠᱟᱱᱟ? ᱵᱷᱟᱸᱰᱟᱱ ᱚᱲᱟᱜ ᱨᱮᱫᱚ ᱚᱠᱟ ᱞᱮᱠᱟᱱᱟᱜ ᱟᱹᱨᱤᱛᱮ ᱵᱷᱟᱸᱰᱟᱱ ᱯᱟᱨᱚᱢ ᱦᱩᱭᱩᱜᱼᱟ, ᱚᱱᱠᱟ ᱜᱮ ᱚᱸᱰᱮ ᱠᱚᱨᱟᱣ ᱞᱟᱹᱠᱛᱤ᱾ ᱴᱷᱤᱠ ᱱᱚᱣᱟ ᱦᱚᱸ ᱱᱚᱝᱠᱟ ᱦᱩᱞ ᱢᱟᱦᱟ ᱨᱮᱦᱚᱸ ᱦᱩᱞ ᱨᱮᱱᱟᱜ ᱛᱮᱛᱮᱫ ᱜᱮ ᱵᱟᱝ ᱪᱮᱫ ᱠᱟᱱᱟ, ᱚᱱᱟ ᱡᱟᱦᱟᱸᱭ ᱵᱩᱡᱽ ᱟᱠᱟᱫᱟᱭ, ᱩᱱᱤ ᱫᱚ ᱛᱤᱥ ᱦᱚᱸ ᱱᱚᱝᱠᱟᱱᱟᱜ ᱠᱟᱹᱢᱤ ᱵᱟᱭ ᱥᱟᱵ ᱥᱩᱨᱟ᱾ ᱛᱮᱦᱮᱧ ᱡᱟᱦᱟᱸ ᱧᱮᱞᱚᱜ ᱠᱟᱱᱟ, ᱯᱟᱢᱯᱞᱮᱴ ᱠᱚ ᱦᱳᱣᱟᱴᱥᱮᱯ, ᱯᱷᱮᱥᱵᱩᱠ ᱨᱮ ᱟᱹᱪᱩᱨᱚᱜ ᱠᱟᱱᱟ, ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱱᱚᱣᱟ ᱫᱚ ᱟᱹᱰᱤ ᱵᱟᱹᱲᱤᱡ ᱢᱤᱫᱴᱮᱱ ᱚᱨᱥᱚᱝ ᱯᱟᱲᱟᱜ ᱠᱟᱱᱟ᱾ ᱛᱟᱦᱞᱮ ᱟᱵᱚ ᱡᱟᱦᱟᱸᱭ ᱵᱤᱨ ᱵᱟᱱᱴᱟ ᱵᱚᱱ ᱧᱩᱢᱮᱫ ᱠᱚᱣᱟ, ᱥᱩᱫᱷᱩ ᱠᱤ ᱧᱩᱢ ᱥᱩᱢᱩᱝ ᱜᱮ? ᱟᱵᱚ ᱚᱱᱛᱚᱨ ᱢᱟᱹᱪᱤ ᱨᱮ ᱟᱵᱚ ᱛᱤᱥ ᱦᱚᱸ ᱴᱷᱟᱶ ᱵᱟᱵᱚᱱ ᱮᱢ ᱟᱠᱟᱫ ᱠᱚᱣᱟ, ᱛᱤᱥ ᱦᱚᱸ ᱩᱱᱠᱩ ᱞᱟᱹᱜᱤᱫ ᱢᱚᱱᱮ ᱵᱟᱝ ᱞᱚ ᱟᱠᱟᱱᱟ, ᱛᱤᱥ ᱦᱚᱸ ᱩᱱᱠᱩ ᱞᱟᱹᱜᱤᱫ ᱢᱟᱭᱟᱝ ᱵᱟᱝ ᱦᱮᱰᱮᱡ ᱟᱠᱟᱱᱟ᱾ ᱛᱮᱦᱮᱧ ᱚᱱᱟ ᱠᱚ ᱩᱭᱦᱟᱹᱨ ᱨᱮᱱᱟᱜ ᱫᱤᱱ ᱠᱟᱱᱟ᱾ ᱛᱮᱦᱮᱧ ᱡᱟᱦᱟᱸ ᱨᱮ ᱯᱷᱩᱴᱵᱚᱞ ᱦᱩᱭᱩᱜ ᱠᱟᱱᱟ, ᱡᱟᱦᱟᱸ ᱨᱮ ᱚᱨᱠᱮᱥᱴᱟᱨ, ᱪᱷᱟᱯᱚᱨ ᱪᱷᱟᱯᱨᱤ ᱮᱱᱮᱡ ᱦᱩᱭᱩᱜ ᱠᱟᱱᱟ, ᱱᱚᱣᱟ ᱠᱚ ᱠᱤ ᱟᱫᱚ ᱞᱟᱹᱠᱛᱤ ᱠᱟᱱᱟ? ᱱᱚᱣᱟ ᱫᱚ ᱤᱧᱟᱹᱜ ᱢᱮᱱᱛᱮ ᱫᱚ ᱵᱟᱝ ᱠᱟᱱᱟ᱾ ᱛᱤᱱᱟᱹᱜ ᱜᱟᱱ ᱡᱚᱛᱷᱟᱛᱟ ᱢᱮᱱᱛᱮ, ᱚᱱᱟ ᱫᱚ ᱟᱯᱮ ᱜᱮ ᱵᱤᱪᱟᱹᱨ ᱛᱟᱵᱚᱱ ᱯᱮ᱾ ᱛᱮᱦᱮᱧ ᱡᱩᱫᱤ ᱱᱚᱣᱟ ᱠᱚ ᱴᱮᱠᱟᱣ ᱫᱟᱨᱟᱢ ᱠᱟᱛᱮ ᱡᱩᱫᱤ ᱟᱵᱚ ᱞᱟᱦᱟᱜ ᱞᱟᱜᱟᱣ ᱵᱚᱱᱟ, ᱛᱟᱦᱞᱮ ᱠᱷᱟᱱ ᱵᱟᱧᱪᱟᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱥᱮᱪᱮᱫᱚᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱟᱨ ᱚᱫᱷᱤᱠᱟᱨ ᱞᱟᱹᱜᱤᱫ ᱞᱟᱹᱲᱦᱟᱹᱭ ᱞᱟᱜᱟᱣ ᱵᱚᱱᱟ, ᱱᱤᱨᱟᱹᱞᱟ ᱱᱤᱯᱷᱩᱴ ᱵᱷᱟᱵᱽᱛᱮ ᱵᱟᱧᱪᱟᱜ ᱞᱟᱹᱜᱤᱫ ᱛᱮ ᱞᱟᱹᱲᱦᱟᱹᱭ ᱞᱟᱜᱟᱣ ᱵᱚᱱᱟ᱾ ᱵᱟᱧᱪᱟᱜ ᱞᱟᱹᱜᱤᱫ ᱞᱟᱹᱲᱦᱟᱹᱭ ᱚᱠᱟ ᱞᱮᱠᱟ ᱵᱚᱱ ᱞᱟᱹᱲᱦᱟᱹᱭᱟ? ᱢᱤᱫᱴᱤᱱ ᱢᱟᱹᱱᱢᱤ ᱵᱟᱧᱪᱟᱜ ᱞᱟᱹᱜᱤᱫ ᱩᱱᱜᱮ ᱵᱟᱧᱪᱟᱣ ᱛᱟᱦᱮᱸ ᱫᱟᱲᱮᱭᱟᱜᱼᱟ, ᱡᱚᱠᱷᱚᱱ ᱟᱭᱟᱜ ᱚᱥᱛᱤᱛᱛᱚ ᱛᱟᱦᱮᱱᱟ, ᱡᱚᱠᱷᱚᱱ ᱟᱭᱟᱜ ᱦᱟᱥᱟ ᱵᱷᱤᱴᱟᱹ ᱛᱟᱦᱮᱱᱟ, ᱡᱚᱠᱷᱚᱱ ᱟᱭᱟᱜ ᱥᱟᱱᱟᱢᱟᱜ ᱚᱫᱷᱤᱠᱟᱨ ᱨᱮᱱᱟᱜ ᱡᱤᱱᱤᱥ ᱛᱟᱦᱮᱱ ᱛᱟᱭᱟ, ᱟᱭᱟᱜ ᱩᱯᱨᱩᱢ ᱥᱚᱫᱚᱨ ᱠᱟᱛᱮ ᱨᱮ ᱵᱟᱧᱪᱟᱣ ᱛᱟᱦᱮᱸ ᱫᱟᱲᱮᱭᱟᱜᱼᱟ᱾ ᱱᱚᱰᱮ ᱟᱵᱚ ᱵᱚᱱ ᱧᱮᱞᱟ ᱫᱮᱣᱪᱟ ᱯᱟᱛᱟᱢᱤ ᱨᱮᱱᱟᱜ ᱠᱟᱛᱷᱟ, ᱟᱡᱚᱫᱤᱭᱟᱹ ᱵᱩᱨᱩ ᱨᱮᱱᱟᱜ ᱠᱟᱛᱷᱟ᱾ ᱛᱮᱦᱮᱧ ᱱᱚᱣᱟ ᱠᱚ ᱠᱷᱚᱱ ᱟᱵᱚ ᱠᱚ ᱞᱟᱜᱟ ᱰᱤᱜᱽᱞᱟᱹᱣᱮᱫ ᱵᱚᱱᱟ᱾ ᱛᱟᱦᱞᱮ ᱟᱵᱚᱣᱟᱜ ᱚᱥᱛᱤᱛᱛᱚ ᱚᱠᱟᱨᱮ? ᱟᱵᱚ ᱵᱟᱧᱪᱟᱜ ᱟᱢ ᱪᱮᱫ ᱠᱚ ᱟᱛᱮ? ᱟᱵᱚᱣᱟᱜ ᱡᱟᱦᱟᱸ ᱵᱟᱧᱪᱟᱜ ᱨᱮᱱᱟᱜ ᱦᱟᱹᱛᱭᱟᱹᱨ, ᱟᱵᱚ ᱡᱟᱦᱟᱸ ᱥᱟᱵ ᱠᱟᱛᱮ ᱟᱵᱚ ᱵᱚᱱ ᱵᱟᱧᱪᱟᱜᱼᱟ, ᱚᱱᱟ ᱠᱚᱜᱮ ᱛᱚ ᱛᱮᱦᱮᱧ ᱵᱟᱹᱱᱩᱜ ᱛᱟᱵᱚᱱᱟ᱾ ᱛᱟᱦᱞᱮ ᱵᱟᱧᱪᱟᱜ ᱟᱢ ᱪᱮᱫ ᱟᱛᱮ? ᱱᱚᱣᱟ ᱢᱤᱫᱴᱮᱱ ᱠᱩᱠᱞᱤ ᱠᱟᱱᱟ᱾ ᱥᱮᱪᱮᱫ ᱞᱟᱹᱜᱤᱫ ᱵᱟᱧᱪᱟᱣ, ᱥᱮᱪᱮᱫ ᱵᱟᱝᱠᱷᱟᱱ ᱠᱤ ᱟᱵᱚ ᱵᱟᱵᱚᱱ ᱵᱟᱧᱪᱟᱣ ᱫᱟᱲᱮᱭᱟᱜᱼᱟ? ᱱᱚᱝᱠᱟ ᱦᱚᱸᱛᱚ ᱠᱩᱠᱞᱤ ᱦᱩᱭ ᱫᱟᱲᱮᱭᱟᱜᱼᱟ᱾ ᱢᱮᱱᱠᱷᱟᱱ ᱵᱟᱝ, ᱡᱟᱦᱟᱸ ᱡᱟᱹᱛᱤ ᱨᱮ ᱥᱮᱪᱮᱫ ᱛᱮᱠᱚ ᱞᱟᱦᱟᱱᱛᱤ ᱟᱠᱟᱱᱟ, ᱩᱱᱠᱩ ᱡᱟᱹᱛᱤ ᱫᱚ ᱟᱹᱰᱤ ᱠᱚ ᱞᱟᱯᱷᱟᱝ ᱥᱮᱫ ᱠᱚ ᱪᱟᱞᱟᱣ ᱟᱠᱟᱱᱟ᱾ ᱚᱱᱟᱛᱮ ᱥᱮᱪᱮᱫ ᱞᱟᱹᱠᱛᱤ᱾ ᱱᱟᱜᱟᱢ ᱨᱮᱱᱟᱜ ᱠᱟᱛᱷᱟ ᱨᱮᱵᱚᱱ ᱧᱮᱞ ᱠᱮᱫᱟ, ᱩᱱᱠᱩ ᱫᱚ ᱟᱜᱼᱥᱟᱨ, ᱵᱤᱱᱴᱤ, ᱠᱟᱹᱴᱟᱹᱨᱤ, ᱫᱟᱛᱨᱚᱢ, ᱡᱟᱦᱟᱸ ᱜᱮ ᱡᱟᱦᱟᱱᱟᱜ ᱥᱟᱯᱟᱵ ᱟᱛᱮᱫ ᱞᱟᱹᱲᱦᱟᱹᱭ ᱠᱟᱛᱮᱫ ᱠᱚ ᱡᱤᱛᱠᱟᱹᱨ ᱟᱠᱟᱱᱟ ᱢᱮᱱ ᱜᱟᱱᱚᱜᱼᱟ, ᱥᱮᱠᱚ ᱡᱤᱛᱠᱟᱹᱨ ᱟᱠᱟᱱᱟ᱾ ᱛᱮᱦᱮᱧ ᱡᱩᱫᱤ ᱟᱵᱚ ᱤᱛᱤᱦᱟᱥ ᱥᱮ ᱱᱟᱜᱟᱢ ᱨᱮᱱᱟᱜ ᱠᱟᱛᱷᱟ ᱵᱚᱱ ᱵᱟᱲᱟᱭᱟ, ᱥᱟᱶᱛᱟᱞ ᱵᱤᱫᱽᱨᱳᱦᱚ ᱜᱮ ᱡᱚᱛᱚ ᱠᱷᱚᱱ ᱯᱳᱭᱞᱳ ᱢᱤᱫᱴᱮᱱ ᱞᱟᱹᱲᱦᱟᱹᱭ ᱨᱮᱱᱟᱜ ᱤᱛᱤᱦᱟᱥ ᱠᱟᱱᱟ᱾ ᱢᱮᱱᱠᱷᱟᱱ ᱪᱮᱫᱟᱜ ᱛᱮᱦᱮᱧ ᱟᱵᱚᱣᱟᱜ ᱤᱛᱤᱦᱟᱥ ᱵᱤᱠᱨᱤᱛᱤ ᱠᱟᱛᱮ, ᱛᱮᱦᱮᱧ ᱟᱵᱚᱣᱟᱜ ᱤᱛᱤᱦᱟᱥ ᱫᱟᱱᱟᱝ ᱨᱮ ᱫᱚᱦᱚ ᱠᱟᱛᱮ ᱮᱴᱟᱜ ᱨᱮᱱᱟᱜ ᱱᱟᱜᱟᱢ ᱠᱟᱛᱷᱟ ᱥᱟᱢᱟᱝᱚᱜ ᱠᱟᱱᱟ? ᱱᱚᱣᱟ ᱫᱚ ᱥᱮᱪᱮᱫ ᱨᱮᱱᱟᱜ ᱚᱵᱷᱟᱵ ᱛᱮ᱾ ᱛᱮᱦᱮᱧ ᱥᱮᱪᱮᱫ ᱨᱮᱱᱟᱜ ᱚᱵᱷᱟᱵ ᱛᱮ ᱫᱚᱲᱚᱢ ᱵᱟᱸᱫᱤ ᱦᱩᱲᱩ ᱥᱚᱝ ᱥᱚᱝ ᱛᱮ ᱠᱷᱟᱸᱡᱽᱞᱚᱝ ᱮᱱ ᱨᱮᱦᱚᱸ ᱛᱮᱦᱮᱧ ᱚᱱᱟ ᱵᱤᱥ ᱵᱟᱝ ᱯᱩᱨᱟᱹᱣ ᱞᱮᱱᱟ᱾ ᱟᱵᱚ ᱵᱚᱱ ᱟᱸᱡᱚᱢ ᱟᱠᱟᱫ ᱜᱮᱭᱟ, ᱤᱝᱨᱮᱡᱽ ᱡᱚᱢᱤᱫᱟᱨ ᱠᱚ ᱡᱚᱠᱷᱚᱱ ᱢᱚᱦᱟᱡᱚᱱ ᱠᱚ ᱦᱩᱲᱩ ᱥᱚᱝ ᱚᱠᱛᱚ ᱪᱮᱫ ᱞᱮᱠᱟ ᱠᱚ ᱢᱮᱱ ᱮᱫᱟ, "ᱵᱤᱥ ᱮᱠᱵᱟᱨ ᱵᱚᱞ ᱵᱟᱹᱵᱩ, ᱵᱤᱥ ᱮᱠᱵᱟᱨ ᱵᱚᱞ᱾" ᱱᱚᱣᱟ ᱫᱚ ᱦᱩᱭᱩᱜ ᱠᱟᱱᱟ ᱥᱮᱪᱮᱫ ᱨᱮᱱᱟᱜ ᱚᱵᱷᱟᱵ᱾ ᱥᱮᱪᱮᱫ ᱨᱮᱱᱟᱜ ᱚᱵᱷᱟᱵ ᱛᱮᱜᱮ ᱛᱮᱦᱮᱧ ᱵᱤᱥ ᱠᱟᱛᱷᱟ ᱱᱚᱜᱼᱚᱭ ᱡᱮ ᱞᱮᱠᱷᱟ ᱨᱮ ᱩᱱᱠᱩ ᱠᱚ ᱩᱞᱟᱹᱴ ᱯᱟᱞᱟᱴᱮᱫ ᱨᱮᱦᱚᱸ ᱟᱵᱚ ᱵᱟᱵᱚᱱ ᱵᱩᱡᱽ ᱫᱟᱲᱮᱭᱟᱜ ᱠᱟᱱᱟ, ᱥᱮ ᱩᱱ ᱚᱠᱛᱚ ᱩᱱᱠᱩ ᱵᱟᱝ ᱠᱚ ᱵᱩᱡᱽ ᱫᱟᱲᱮ ᱟᱠᱟᱫᱟ᱾ ᱛᱟᱦᱞᱮ ᱠᱷᱟᱱ ᱥᱮᱪᱮᱫ ᱨᱮᱱᱟᱜ ᱱᱤᱦᱟᱹᱛ ᱜᱮ ᱞᱟᱹᱠᱛᱤ ᱠᱟᱱᱟ᱾ ᱩᱱ ᱨᱮᱱᱟᱜ ᱞᱟᱹᱲᱦᱟᱹᱭ ᱨᱮᱱᱟᱜ ᱫᱷᱚᱨᱚᱱ ᱟᱞᱟᱫᱟ ᱛᱟᱦᱮᱸ ᱠᱟᱱᱟ᱾ ᱱᱤᱛ ᱟᱵᱚᱣᱟᱜ ᱚᱱᱠᱟᱱᱟᱜ ᱞᱟᱹᱲᱦᱟᱹᱭ ᱨᱮᱱᱟᱜ ᱞᱟᱹᱠᱛᱤ ᱵᱟᱹᱱᱩᱜᱼᱟ᱾ ᱱᱤᱛ ᱟᱵᱚ ᱞᱟᱹᱲᱦᱟᱹᱭ ᱞᱟᱜᱟᱣ ᱵᱚᱱᱟ ᱠᱚᱞᱚᱢ ᱨᱮᱱᱟᱜ ᱰᱚᱜᱽ ᱛᱮ ᱟᱨ ᱟᱹᱠᱤᱞ ᱨᱮᱱᱟᱜ ᱞᱟᱥᱮᱨ ᱦᱟᱛᱟᱝ ᱛᱮ ᱞᱟᱹᱲᱦᱟᱹᱭ ᱞᱟᱜᱟᱣ ᱵᱚᱱᱟ᱾ ᱥᱮᱪᱮᱫ ᱛᱮ, ᱥᱮᱪᱮᱫ ᱠᱟᱛᱮᱫ ᱟᱵᱚ ᱛᱮᱦᱮᱧ ᱞᱟᱹᱲᱦᱟᱹᱭ ᱞᱟᱜᱟᱣ ᱵᱚᱱᱟ᱾ ᱚᱯᱷᱤᱥ ᱟᱫᱟᱞᱚᱛ ᱱᱤᱭᱚᱢ ᱠᱟᱹᱱᱩᱱ ᱵᱟᱰᱟᱭ ᱠᱟᱛᱮᱫ ᱟᱵᱚ ᱞᱟᱹᱲᱦᱟᱹᱭ ᱨᱮ ᱟᱬᱜᱚᱜ ᱞᱟᱜᱟᱣ ᱵᱚᱱᱟ᱾ ᱛᱚᱵᱮ ᱟᱹᱱᱤᱡ ᱜᱮ ᱟᱵᱚᱣᱟᱜ ᱱᱚᱣᱟ ᱡᱚᱥ ᱯᱩᱨᱩᱱᱚᱜᱼᱟ᱾ ᱟᱨ ᱢᱤᱫᱴᱤᱡ ᱚᱫᱷᱤᱠᱟᱨ ᱨᱮᱱᱟᱜ ᱠᱟᱛᱷᱟ ᱦᱩᱭᱩᱜ ᱠᱟᱱᱟ, ᱚᱫᱷᱤᱠᱟᱨ ᱞᱟᱹᱜᱤᱫ᱾ ᱟᱵᱚᱣᱟᱜ ᱚᱫᱷᱤᱠᱟᱨ ᱫᱚ ᱪᱮᱫ? ᱟᱵᱚᱣᱟᱜ ᱡᱟᱦᱟᱸ ᱢᱳᱣᱞᱤᱠ ᱚᱫᱷᱤᱠᱟᱨ, ᱤᱧ ᱞᱮᱠᱟᱛᱮ ᱤᱧ ᱵᱟᱧᱪᱟᱜᱼᱟ, ᱤᱧ ᱞᱮᱠᱟᱛᱮ ᱤᱧᱤᱧ ᱛᱟᱦᱮᱱᱟ, ᱤᱧᱟᱹᱜ ᱦᱟᱥᱟ, ᱤᱧᱟᱹᱜ ᱵᱷᱤᱴᱟᱹ ᱤᱧ ᱞᱮᱠᱟᱛᱮ ᱤᱧᱤᱧ ᱵᱮᱵᱚᱦᱟᱨᱟ᱾ ᱱᱚᱜᱼᱚᱭ ᱡᱮ ᱱᱚᱝᱠᱟᱱᱟᱜ ᱢᱤᱫᱴᱤᱡ ᱚᱫᱷᱤᱠᱟᱨ ᱟᱵᱚᱣᱟᱜ ᱢᱮᱱᱟᱜᱼᱟ ᱥᱚᱝᱵᱤᱫᱷᱟᱱ ᱨᱮ, ᱡᱟᱦᱟᱸ ᱚᱫᱷᱤᱠᱟᱨ, ᱟᱫᱚ ᱠᱤ ᱚᱱᱟ ᱚᱫᱷᱤᱠᱟᱨ ᱟᱵᱚ ᱵᱚᱱ ᱧᱟᱢ ᱮᱫᱟ? ᱟᱨ ᱚᱱᱟ ᱠᱚ ᱚᱫᱷᱤᱠᱟᱨ ᱟᱵᱚ ᱵᱟᱵᱚᱱ ᱧᱟᱢ ᱞᱮᱠᱷᱟᱱ ᱟᱵᱚ ᱵᱟᱧᱪᱟᱜ ᱟᱢ ᱪᱤᱠᱟᱹᱛᱮ? ᱱᱤᱨᱟᱞᱟ ᱱᱤᱯᱷᱩᱴ ᱵᱷᱟᱵᱛᱮ ᱵᱟᱧᱪᱟᱣ ᱨᱮᱱᱟᱜ ᱠᱟᱛᱷᱟ ᱢᱮᱱᱚᱜ ᱠᱟᱱᱟ᱾ ᱱᱤᱨᱟᱞᱟ ᱱᱤᱯᱷᱩᱴ ᱵᱷᱟᱵᱛᱮ ᱱᱚᱣᱟ ᱠᱚ ᱡᱤᱱᱤᱥ ᱡᱩᱫᱤ ᱵᱟᱝ ᱛᱟᱦᱮᱱᱟ, ᱢᱤᱫᱴᱤᱡ ᱢᱟᱹᱱᱢᱤ ᱛᱤᱥ ᱦᱚᱸ ᱵᱟᱭ ᱵᱟᱧᱪᱟᱣ ᱫᱟᱲᱮᱭᱟᱜᱼᱟ᱾ ᱚᱱᱟᱛᱮ ᱥᱮᱪᱮᱫ ᱟᱨ ᱱᱚᱣᱟ ᱠᱚ ᱡᱟᱦᱟᱸ ᱠᱤᱪᱷᱩ ᱠᱟᱛᱷᱟᱧ ᱞᱟᱹᱭ ᱠᱮᱫᱟ, ᱱᱚᱣᱟ ᱠᱚᱫᱚ ᱱᱤᱦᱟᱹᱛ ᱞᱟᱹᱠᱛᱤ ᱠᱟᱱᱟ᱾ ᱱᱤᱛᱟᱜ ᱚᱠᱛᱚ ᱨᱮ ᱡᱩᱫᱤ ᱵᱚᱱ ᱧᱮᱞᱟ, ᱵᱟᱹᱲᱛᱤ ᱠᱟᱭᱛᱮ ᱱᱤᱛ ᱨᱮᱱ ᱡᱩᱣᱟᱹᱱ ᱠᱚ ᱱᱚᱝᱠᱟᱱᱟᱜ ᱰᱟᱦᱟᱨ ᱠᱷᱚᱱ ᱟᱹᱰᱤ ᱥᱟᱺᱜᱤᱧ ᱛᱮᱠᱚ ᱥᱟᱦᱟᱜ ᱥᱟᱺᱜᱤᱧᱚᱜ ᱠᱟᱱᱟ᱾ ᱟᱯᱱᱟᱨ ᱥᱟᱱᱟᱭᱮᱫ ᱠᱚᱣᱟ ᱟᱹᱰᱤ, ᱢᱟᱱᱮ, ᱥᱟᱶᱛᱟ ᱨᱮᱱᱟᱜ ᱡᱟᱦᱟᱸ ᱫᱷᱚᱨᱚᱢ ᱠᱚᱨᱚᱢ ᱥᱮ ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱚᱱᱟ ᱠᱷᱚᱱ ᱟᱹᱰᱤ ᱮᱴᱟᱜ ᱨᱚᱠᱚᱢᱟᱜ ᱵᱷᱮᱜᱟᱨ ᱡᱤᱱᱤᱥ ᱟᱯᱱᱟᱨ ᱥᱟᱱᱟᱭᱮᱫ ᱠᱚᱣᱟ᱾ ᱢᱮᱱᱠᱷᱟᱱ ᱞᱟᱦᱟ ᱨᱮᱜᱤᱧ ᱞᱟᱹᱭ ᱠᱮᱫᱟ, ᱱᱤᱡᱮᱨᱟᱜ ᱟᱫ ᱠᱟᱛᱮᱫ ᱡᱩᱫᱤ ᱮᱴᱟᱜ ᱟᱯᱱᱟᱨ ᱥᱟᱱᱟ ᱢᱮᱭᱟ, ᱚᱱᱟ ᱛᱮᱫᱚ ᱵᱟᱢ ᱵᱟᱧᱪᱟᱣ ᱫᱟᱲᱮᱭᱟᱜᱼᱟ᱾ ᱟᱵᱚ ᱵᱚᱱ ᱵᱟᱲᱟᱭᱟ, ᱢᱤᱫᱴᱟᱝ ᱦᱟᱹᱲᱩ ᱡᱩᱫᱤ ᱫᱚᱞ ᱠᱷᱚᱱᱮ ᱪᱷᱟᱲᱟᱭᱮᱱᱟ ᱥᱮ ᱫᱟᱨᱮ ᱠᱷᱚᱱᱮ ᱧᱩᱨᱩᱭᱮᱱᱟ, ᱢᱤᱫᱴᱟᱝ ᱰᱟᱹᱨ ᱫᱚ ᱨᱟᱪᱟᱜ ᱠᱟᱛᱮᱫ ᱮ ᱧᱩᱨᱩᱜᱼᱟ᱾ ᱪᱮᱫᱟᱜ? ᱩᱱᱤ ᱫᱚ ᱯᱚᱨᱮᱛᱮ ᱵᱟᱠᱷᱟᱱ ᱫᱚᱞ ᱪᱷᱟᱲᱟ ᱵᱟᱸᱫᱚᱨ ᱠᱚ ᱢᱮᱱ ᱡᱟᱦᱟᱸ, ᱩᱱᱤ ᱚᱱᱟ ᱫᱚᱞ ᱨᱮ ᱵᱟᱠᱚ ᱜᱟᱛᱮᱭᱮᱭᱟ᱾ ᱴᱷᱤᱠ ᱟᱵᱚ ᱡᱩᱫᱤ ᱡᱚᱛᱚᱱᱟᱜ ᱟᱵᱚᱣᱟᱜ ᱵᱟᱹᱭ ᱵᱟᱹᱭ ᱛᱮᱵᱚᱱ ᱟᱫ ᱠᱟᱛᱮᱫ ᱮᱴᱟᱜ ᱥᱮᱫ ᱵᱚᱱ ᱪᱟᱞᱟᱜᱼᱟ, ᱛᱟᱦᱞᱮ ᱟᱵᱚᱣᱟᱜ ᱩᱯᱨᱩᱢ ᱛᱟᱦᱮᱱᱟ ᱪᱮᱫ? ᱟᱵᱚᱣᱟᱜ ᱚᱥᱛᱤᱛᱛᱚ ᱞᱟᱹᱜᱤᱫ ᱵᱟᱧᱪᱟᱜ ᱟᱢ ᱪᱤᱠᱟᱹᱛᱮ? ᱟᱵᱚᱣᱟᱜ ᱞᱟᱹᱲᱦᱟᱹᱭ ᱨᱮ ᱟᱢ ᱞᱟᱦᱟᱜ ᱟᱢ ᱪᱤᱠᱟᱹᱛᱮ? ᱚᱱᱟᱛᱮ ᱟᱵᱚᱣᱟᱜ ᱱᱚᱣᱟ ᱠᱚ ᱮᱠᱟᱞ ᱜᱮ ᱞᱟᱹᱠᱛᱤ ᱠᱟᱱᱟ᱾ ᱛᱚ ᱤᱧ ᱢᱩᱪᱟᱹᱫ ᱨᱮ ᱱᱚᱣᱟ ᱜᱤᱧ ᱢᱮᱱᱟ, ᱡᱟᱦᱟᱸ ᱛᱮᱦᱮᱧ ᱟᱵᱚ ᱦᱩᱞ ᱢᱟᱦᱟ ᱨᱮᱱᱟᱜ ᱠᱟᱛᱷᱟ ᱵᱚᱱ ᱞᱟᱹᱭ ᱮᱫᱟ, ᱥᱮ ᱦᱩᱞ ᱢᱟᱦᱟ ᱥᱟᱢᱟᱝ ᱠᱟᱛᱮ, ᱦᱩᱞ ᱨᱮᱱᱟᱜ ᱨᱟᱹᱲ ᱨᱟᱹᱲ ᱠᱟᱛᱮ ᱡᱟᱦᱟᱸ ᱟᱵᱚ ᱚᱱᱟ ᱫᱟᱱᱟᱝ ᱨᱮ ᱮᱴᱟᱜ ᱠᱟᱹᱢᱤ ᱵᱚᱱ ᱠᱟᱹᱢᱤᱭᱮᱫᱟ, ᱱᱚᱝᱠᱟᱱᱟᱜ ᱠᱟᱹᱢᱤ ᱫᱚ ᱮᱠᱟᱞ ᱟᱞᱚ ᱛᱟᱵᱚᱱ ᱢᱟ᱾ ᱪᱮᱫ ᱞᱮᱠᱟ ᱦᱩᱞ ᱨᱮᱱᱟᱜ ᱨᱟᱹᱲ ᱨᱮ ᱮᱴᱟᱜ ᱠᱟᱹᱢᱤ ᱫᱚ? ᱚᱱᱮ ᱡᱮ ᱢᱟᱭᱤᱠ ᱵᱚᱠᱥ ᱟᱛᱮᱫ ᱡᱟᱦᱟᱸ ᱛᱮᱦᱮᱧ ᱦᱩᱭᱩᱜ ᱠᱟᱱᱟ, ᱚᱨᱠᱮᱥᱴᱟᱨ, ᱪᱷᱟᱯᱚᱞ ᱰᱮᱱᱥ ᱛᱮᱦᱮᱧ ᱦᱩᱭᱩᱜ ᱠᱟᱱᱟ, ᱢᱟᱱᱮ ᱟᱹᱰᱤ ᱯᱷᱩᱨᱛᱤ, ᱟᱹᱰᱤ, ᱢᱟᱱᱮ ᱪᱮᱫ ᱞᱤᱧ ᱞᱟᱹᱭᱟ, ᱟᱹᱰᱤ ᱯᱷᱩᱨᱛᱤ ᱛᱮ ᱛᱮᱦᱮᱧ ᱚᱱᱟ ᱫᱤᱱ ᱵᱚᱱ ᱯᱟᱨᱚᱢ ᱮᱫᱟ, ᱢᱮᱱᱠᱷᱟᱱ ᱚᱱᱟ ᱫᱚ ᱵᱟᱝ ᱠᱟᱱᱟ᱾ ᱩᱭᱦᱟᱹᱨ ᱞᱟᱜᱟᱣ ᱵᱚᱱᱟ, ᱢᱤᱢᱤᱫᱴᱟᱝ ᱢᱤᱢᱤᱫᱴᱟᱝ ᱚᱠᱛᱚ ᱨᱮᱱᱟᱜ ᱠᱟᱛᱷᱟ ᱩᱭᱦᱟᱹᱨ ᱞᱟᱜᱟᱜᱼᱟ, ᱚᱠᱟ ᱚᱠᱛᱚ ᱫᱚ ᱚᱠᱟᱴᱟᱜ ᱡᱤᱱᱤᱥ ᱠᱟᱱᱟ᱾ ᱛᱮᱦᱮᱧ ᱦᱩᱞ ᱢᱟᱦᱟ ᱨᱮᱫᱚ ᱟᱵᱚᱣᱟᱜ ᱚᱠᱟ ᱠᱚ ᱡᱤᱱᱤᱥ ᱡᱚᱛᱷᱟᱛᱟ, ᱚᱠᱟ ᱠᱚ ᱡᱤᱱᱤᱥ ᱠᱚᱨᱟᱣ ᱞᱮᱠᱷᱟᱱ ᱟᱵᱚ ᱛᱮᱦᱮᱧ ᱡᱟᱦᱟᱸᱭ ᱠᱚᱠᱚ ᱜᱩᱨ ᱟᱠᱟᱱ, ᱡᱟᱦᱟᱸᱭ ᱠᱚ ᱟᱵᱚ ᱦᱚᱛᱮᱡ, ᱟᱵᱚᱣᱟᱜ ᱱᱚᱣᱟ ᱫᱤᱥᱚᱢ ᱠᱷᱟᱹᱛᱤᱨ ᱛᱮ, ᱟᱵᱚᱣᱟᱜ ᱱᱚᱣᱟ ᱚᱫᱷᱤᱠᱟᱨ ᱠᱷᱟᱹᱛᱤᱨ ᱛᱮ, ᱟᱵᱚᱣᱟᱜ ᱦᱟᱥᱟ ᱵᱷᱤᱴᱟᱹ ᱦᱚᱛᱮᱡ ᱛᱮ ᱡᱟᱦᱟᱸᱭ ᱡᱤᱣᱤ ᱠᱚ ᱟᱞᱟᱭ ᱟᱠᱟᱫᱟ, ᱩᱱᱠᱩ ᱠᱚᱦᱚᱸ ᱥᱟᱱᱛᱤ ᱠᱚ ᱧᱟᱢᱟ ᱜᱚᱡ ᱠᱟᱛᱮᱫ ᱦᱚᱸ᱾ ᱚᱱᱟᱛᱮ ᱡᱩᱣᱟᱹᱱ ᱠᱚ ᱵᱟᱠᱷᱨᱟ ᱛᱮ ᱤᱧ ᱫᱚ ᱢᱤᱫᱴᱤᱡ ᱚᱱᱚᱬᱦᱮ ᱤᱧ ᱞᱟᱹᱭ ᱟᱠᱟᱫᱟ, ᱞᱟᱹᱭᱟ ᱡᱮ ᱚᱱᱟ ᱚᱱᱚᱬᱦᱮ ᱛᱟᱞᱟ ᱛᱮᱜᱮ ᱡᱩᱣᱟᱹᱱ ᱠᱚ ᱢᱤᱫᱴᱤᱡ ᱥᱟᱸᱫᱮᱥ ᱪᱟᱞ ᱥᱟᱱᱟᱧ ᱠᱟᱱᱟ᱾ ᱚᱱᱚᱬᱦᱮ ᱨᱮᱱᱟᱜ ᱧᱩᱛᱩᱢ ᱵᱷᱟᱹᱵᱤᱛ ᱢᱟᱵᱚᱱ᱾ ᱡᱩᱣᱟᱹᱱ ᱥᱟᱶᱛᱟ ᱱᱟᱥᱟᱜ ᱠᱟᱱᱟ ᱵᱷᱟᱹᱜᱤ ᱵᱟᱹᱲᱤᱡ ᱵᱟᱝ ᱵᱤᱪᱟᱹᱨ ᱛᱮ, ᱥᱚᱱᱚᱛ ᱥᱟᱶᱛᱟ ᱦᱟᱹᱴᱤᱧᱚᱜ ᱠᱟᱱᱟ ᱟᱯᱟᱱ ᱟᱹᱯᱤᱱ ᱟᱹᱨᱤ ᱛᱮ᱾ ᱵᱷᱟᱹᱵᱤᱛ ᱢᱟᱵᱚᱱ ᱟᱹᱰᱤ ᱜᱟᱹᱦᱤᱨ ᱟᱵᱚ ᱛᱟᱞᱟᱨᱮᱱ ᱟᱹᱠᱤᱞᱟᱱ, ᱢᱩᱦᱤᱢ ᱵᱮᱲᱟ ᱨᱮ ᱟᱞᱚᱵᱚᱱ ᱧᱤᱨ, ᱚᱱᱮ ᱫᱩᱠ ᱫᱚ ᱥᱟᱸᱜᱮᱜ ᱠᱟᱱ᱾ ᱵᱟᱹᱲᱤᱡ ᱵᱤᱨᱩᱫᱽ ᱨᱮ ᱡᱩᱫᱤ ᱵᱟᱵᱚᱱ ᱨᱚᱲᱟ, ᱧᱮᱞ ᱥᱟᱦᱟᱣᱟᱵᱚᱱ ᱥᱟᱱᱟᱢᱟᱜ, ᱦᱟᱦᱚ ᱯᱚᱯᱚ ᱠᱟᱛᱮᱫ ᱠᱚ ᱨᱟᱜᱟ ᱯᱚᱯᱚᱝᱲᱟ, ᱢᱤᱪᱷᱟᱹᱜ ᱛᱟᱠᱚᱣᱟ ᱢᱟᱹᱱᱢᱤ ᱡᱟᱱᱟᱢ᱾ ᱫᱷᱚᱨᱚᱢ ᱜᱚᱴᱟ ᱛᱮᱜᱮ ᱟᱵᱚ ᱵᱚᱱ ᱵᱷᱤᱱᱟᱹᱜ ᱠᱟᱱ, ᱥᱟᱹᱨᱤ ᱥᱟᱨᱱᱟ ᱛᱮ ᱵᱟᱨ ᱦᱟᱹᱴᱤᱧ, ᱟᱵᱚ ᱛᱟᱞᱟᱨᱮ ᱡᱩᱢᱤᱫ ᱪᱟᱵᱟᱜ ᱠᱟᱱ, ᱟᱹᱠᱤᱞ ᱠᱚᱦᱚᱸ ᱡᱷᱚᱛᱚ ᱵᱚᱱ ᱦᱤᱲᱤᱧ᱾ ᱛᱩᱯᱩᱫ ᱛᱟᱯᱟᱢ ᱠᱷᱟᱹᱞᱤ ᱟᱵᱚ ᱛᱟᱞᱟᱨᱮ, ᱟᱵᱚ ᱜᱮ ᱟᱵᱚᱨᱮᱱ ᱡᱟᱫᱤᱱ ᱵᱟᱹᱭᱨᱤ, ᱨᱟᱡᱽ ᱟᱹᱨᱤ ᱫᱚᱭ ᱩᱥᱠᱩᱨᱟᱜ ᱠᱟᱱ ᱥᱟᱶᱛᱟ ᱛᱟᱞᱟᱨᱮ, ᱢᱟᱞᱚᱴ ᱢᱮᱥᱟ ᱦᱚᱪᱚᱱ ᱟᱹᱫᱤᱵᱟᱹᱥᱤᱭᱟᱜ ᱟᱹᱨᱤ᱾ ᱟᱯᱟᱱ ᱟᱹᱯᱤᱱ, ᱟᱯᱟᱱ ᱟᱹᱯᱤᱱ ᱵᱷᱮᱯᱮᱜᱮᱫ ᱠᱟᱛᱮ ᱛᱤᱦᱤᱧ ᱥᱩᱥᱟᱹᱨ ᱞᱟᱹᱜᱤᱫᱚᱜ ᱠᱟᱱᱟ ᱵᱚᱱ ᱚᱠᱟ ᱥᱟᱶᱛᱟ? ᱥᱟᱶᱦᱮᱫ ᱥᱟᱞᱟᱜ ᱜᱮ ᱱᱟᱦᱟᱜ ᱥᱟᱹᱜᱟᱹᱭ ᱵᱚᱱ ᱦᱤᱲᱤᱧ᱾ ᱚᱠᱟᱨᱮᱵᱚᱱ ᱧᱟᱢᱟ ᱟᱫᱚ ᱦᱩᱫᱤᱥ ᱠᱟᱛᱷᱟ? ᱤᱧ ᱦᱚᱸ ᱠᱟᱹᱱᱟᱹᱧ, ᱟᱢ ᱦᱚᱸ ᱠᱟᱱᱟᱢ, ᱡᱟᱹᱛᱤ ᱥᱟᱶᱛᱟ ᱛᱟᱞᱟᱨᱮᱱ ᱢᱟᱹᱱᱢᱤ᱾ ᱡᱩᱢᱤᱫ ᱛᱟᱞᱟ ᱛᱮᱜᱮ ᱢᱟᱨᱥᱟᱞ ᱫᱚᱵᱚᱱ ᱧᱟᱢ, ᱥᱟᱹᱜᱩᱱᱚᱜ ᱛᱟᱵᱚᱱᱟ ᱩᱱᱫᱚ ᱠᱟᱹᱢᱤ᱾ ᱟᱵᱚᱣᱟᱜ ᱠᱟᱹᱢᱤ ᱥᱟᱹᱜᱩᱱ ᱞᱟᱹᱜᱤᱫ ᱛᱮᱫᱚ ᱟᱵᱚᱣᱟᱜ ᱡᱩᱢᱤᱫ ᱞᱟᱹᱠᱛᱤ ᱠᱟᱱᱟ, ᱟᱨ ᱡᱩᱢᱤᱫ ᱠᱟᱛᱮ ᱟᱵᱚᱣᱟᱜ ᱚᱫᱷᱤᱠᱟᱨ ᱟᱹᱭᱫᱟᱹᱨ ᱵᱤᱨᱩᱫᱽ ᱨᱮ ᱞᱟᱹᱲᱦᱟᱹᱭ ᱞᱟᱹᱠᱛᱤ ᱠᱟᱱᱟ᱾ ᱱᱚᱣᱟ ᱠᱚ ᱞᱟᱹᱭ ᱠᱟᱛᱮᱫ ᱜᱮ ᱛᱮᱦᱮᱧᱟᱜ ᱡᱟᱦᱟᱸ ᱜᱟᱞᱚᱪ ᱤᱧ ᱯᱟᱦᱴᱟ ᱤᱧᱟᱹᱜ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱪᱪᱷᱟ, ᱟᱭᱢᱟ ᱟᱭᱢᱟ ᱥᱟᱨᱦᱟᱣ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ᱾ ᱟᱵᱚ ᱥᱟᱢᱟᱝ ᱨᱮ ᱚᱱᱚᱬᱦᱮ ᱥᱟᱶ ᱥᱟᱶᱛᱮ ᱟᱵᱚᱣᱟᱜ ᱤᱛᱤᱦᱟᱥ ᱡᱟᱦᱟᱸ ᱱᱟᱜᱟᱢ, ᱚᱱᱟ ᱨᱮᱱᱟᱜ ᱟᱭᱢᱟ ᱵᱟᱝ ᱵᱟᱲᱟᱭᱟᱜ ᱠᱟᱛᱷᱟ ᱠᱚᱭ ᱵᱟᱲᱟᱭ ᱦᱚᱪᱚ ᱠᱮᱫ ᱵᱚᱱᱟ᱾ ᱟᱨᱦᱚᱸ ᱢᱤᱫ ᱵᱟᱨ ᱠᱟᱛᱷᱟ ᱡᱟᱦᱟᱸ ᱫᱚ ᱩᱠᱩ ᱫᱟᱱᱟᱝ ᱦᱮᱱᱟᱜ ᱟᱠᱟᱫᱟ ᱟᱵᱚᱣᱟᱜ ᱱᱟᱜᱟᱢ ᱥᱮ ᱤᱛᱤᱦᱟᱥ ᱨᱮ, ᱡᱟᱦᱟᱸ ᱠᱚᱫᱚ ᱥᱟᱫᱷᱟᱨᱚᱱᱚᱛᱚ ᱟᱵᱚ ᱟᱨᱠᱤᱭᱳᱞᱚᱡᱤᱠᱟᱞ ᱠᱳᱱᱳ ᱮᱵᱷᱤᱰᱮᱱᱥ ᱵᱟᱵᱚᱱ ᱥᱮᱸᱫᱽᱨᱟ ᱧᱟᱢᱟ, ᱥᱮ ᱡᱟᱦᱟᱸᱭ ᱠᱚ ᱳᱭᱛᱤᱦᱟᱥᱤᱠ ᱦᱮᱱᱟᱜ ᱠᱚ ᱛᱟᱵᱚᱱᱟ, ᱡᱟᱦᱟᱸᱭ ᱠᱚᱫᱚ ᱤᱛᱤᱦᱟᱥ ᱱᱤᱭᱮ ᱠᱚ ᱜᱚᱵᱮᱥᱚᱱᱟᱭᱮᱫ ᱛᱟᱵᱚᱱᱟ, ᱩᱱᱠᱩ ᱠᱚ ᱟᱵᱚᱣᱟᱜ ᱠᱟᱹᱦᱱᱤ ᱥᱮ ᱱᱚᱜᱼᱚᱭ ᱡᱮ ᱦᱤᱥᱴᱨᱤ ᱥᱮ ᱤᱛᱤᱦᱟᱥ ᱥᱮ ᱱᱟᱜᱟᱢ, ᱱᱤᱭᱟᱹ ᱠᱚ ᱡᱚᱛᱷᱟᱛ ᱥᱟᱺᱦᱤᱡ ᱵᱟᱝ ᱠᱚ ᱚᱞ ᱨᱟᱠᱟᱵ ᱠᱟᱜ ᱛᱟᱵᱚᱱ, ᱚᱱᱟ ᱠᱚ ᱠᱟᱛᱷᱟ ᱚᱱᱚᱬᱦᱮ ᱛᱟᱞᱟᱛᱮ ᱥᱮ ᱛᱷᱩᱛᱤ ᱛᱟᱞᱟ ᱛᱮᱵᱚᱱ ᱵᱟᱲᱟᱭ ᱧᱟᱢᱟ᱾ ᱟᱵᱚ ᱥᱟᱶᱛᱮ ᱦᱮᱱᱟᱭ ᱠᱟᱫᱮᱭᱟ ᱢᱟᱱᱚᱛᱟᱱᱤ ᱥᱨᱤᱢᱚᱛᱤ ᱡᱚᱵᱟ ᱢᱩᱨᱢᱩ, ᱩᱱᱤ ᱥᱟᱶ ᱴᱷᱮᱱ ᱵᱚᱱ ᱵᱟᱲᱟᱭ ᱧᱟᱢᱟ᱾ ᱚᱱᱟ ᱞᱟᱦᱟᱨᱮ ᱢᱤᱫ ᱵᱟᱨ ᱠᱟᱛᱷᱟ ᱞᱟᱹᱭ ᱨᱮᱱᱟᱜ, ᱡᱟᱦᱟᱸ ᱫᱚ ᱦᱩᱭᱩᱜ ᱠᱟᱱᱟ, ᱟᱵᱚ ᱵᱚᱱ ᱵᱟᱲᱟᱭ ᱜᱮᱭᱟ 1855 ᱥᱟᱞ ᱨᱮ 30ᱥᱮ ᱡᱩᱱ ᱥᱤᱫᱩ ᱠᱟᱹᱱᱩ ᱥᱮ ᱥᱟᱱᱛᱟᱞ ᱵᱤᱫᱽᱨᱳᱦᱚ ᱦᱩᱭ ᱞᱮᱱ ᱛᱟᱵᱚᱱᱟ᱾ ᱢᱮᱱᱠᱷᱟᱱ ᱟᱹᱰᱤ ᱫᱩᱠ ᱨᱮᱱᱟᱜ ᱠᱷᱚᱵᱚᱨ ᱫᱚ ᱱᱤᱭᱟᱹ, 1855 ᱥᱟᱞ ᱨᱮ ᱦᱩᱭ ᱞᱮᱱ ᱨᱮᱦᱚᱸ ᱱᱤᱭᱟᱹ ᱥᱟᱱᱛᱟᱞ ᱵᱤᱫᱽᱨᱳᱦᱚ ᱟᱵᱚ ᱫᱚᱵᱚᱱ ᱵᱟᱲᱟᱭ ᱧᱟᱢ ᱠᱟᱫᱟ, ᱥᱟᱫᱷᱟᱨᱚᱱ ᱦᱚᱲ ᱥᱮ ᱡᱟᱦᱟᱸᱭ ᱠᱚ ᱩᱱᱟᱹᱜ ᱟᱸᱴ ᱵᱟᱝᱵᱚᱱ ᱚᱞᱚᱜ ᱯᱟᱲᱦᱟᱣ ᱠᱟᱱᱟ, ᱡᱟᱦᱟᱸᱭ ᱠᱚᱫᱚ ᱤᱝᱨᱮᱡᱽ ᱠᱚᱣᱟᱜ ᱚᱞᱚᱜ ᱠᱚ ᱵᱟᱵᱚᱱ ᱯᱟᱲᱦᱟᱣ ᱠᱟᱫᱟ ᱥᱮ ᱵᱟᱵᱲᱮ ᱠᱚᱣᱟᱜ ᱥᱮ ᱳᱭᱛᱤᱦᱟᱥᱤᱠ ᱵᱟᱵᱲᱮ ᱠᱚᱣᱟᱜ ᱯᱩᱛᱷᱤ ᱠᱚ ᱵᱟᱵᱚᱱ ᱯᱟᱲᱦᱟᱣ ᱠᱟᱫᱟ, ᱩᱱᱠᱩ ᱫᱚ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ ᱥᱚᱨᱠᱟᱨᱟᱜ ᱠᱩᱨᱩᱢᱩᱴᱩ ᱛᱮ 125 ᱵᱚᱪᱷᱚᱨ ᱯᱩᱨᱛᱤ ᱡᱚᱠᱷᱚᱱ ᱠᱚ ᱢᱟᱱᱟᱣ ᱵᱟᱛᱟᱣ ᱠᱮᱫᱟ, ᱛᱚᱠᱷᱚᱱ ᱜᱮ ᱟᱵᱚ ᱫᱚᱵᱚᱱ ᱵᱟᱲᱟᱭ ᱠᱮᱫᱟ ᱡᱮ ᱥᱟᱱᱛᱟᱞ ᱵᱤᱫᱽᱨᱳᱦᱚ ᱢᱮᱱᱛᱮ ᱢᱤᱫᱴᱮᱱ ᱞᱟᱹᱲᱦᱟᱹᱭ, ᱤᱝᱨᱮᱡᱽ ᱥᱟᱛᱟᱜ ᱛᱮ ᱞᱟᱹᱲᱦᱟᱹᱭ ᱟᱵᱚ ᱥᱟᱱᱛᱟᱲ ᱠᱚᱠᱚ ᱞᱟᱹᱲᱦᱟᱹᱭ ᱞᱮᱱ ᱛᱟᱵᱚᱱᱟ᱾ ᱚᱱᱟ ᱞᱟᱦᱟ ᱨᱮᱫᱚ ᱢᱮᱱᱠᱷᱟᱱ ᱟᱵᱚ ᱫᱚ ᱵᱟᱝᱵᱚᱱ ᱵᱟᱲᱟᱭ ᱠᱟᱱ ᱛᱟᱦᱮᱱᱟ᱾ ᱚᱸᱰᱮ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱟᱨ ᱨᱟᱹᱥᱠᱟᱹ ᱨᱮᱱᱟᱜ ᱦᱚᱸ ᱠᱟᱛᱷᱟ ᱠᱟᱱᱟ᱾ ᱠᱟᱨᱚᱱ 1880 ᱯᱚᱨ ᱜᱮ ᱟᱵᱚ ᱱᱤᱭᱟᱹ ᱦᱩᱞ ᱥᱮ ᱱᱤᱭᱟᱹ ᱡᱟᱦᱟᱸᱭ ᱥᱟᱱᱛᱟᱞ ᱵᱤᱫᱽᱨᱳᱦᱚ ᱵᱚᱱ ᱢᱮᱱᱮᱫ ᱠᱟᱱ, ᱱᱤᱭᱟᱹ ᱫᱚ ᱢᱟᱱᱟᱣ ᱵᱟᱛᱟᱣ ᱥᱟᱫᱷᱟᱨᱚᱱ ᱵᱷᱟᱵᱮ ᱥᱮ ᱡᱚᱱᱚᱥᱟᱢᱩᱠᱷᱮ ᱟᱵᱚ ᱢᱟᱱᱟᱣ ᱵᱟᱛᱟᱣ ᱵᱚᱱ ᱮᱦᱚᱵ ᱞᱮᱫᱟ᱾ ᱟᱫᱚ ᱱᱤᱭᱟᱹ ᱫᱚ ᱡᱚᱛᱚ ᱦᱚᱲ ᱠᱚᱴᱷᱮᱡ, ᱡᱟᱦᱟᱸᱭ ᱠᱚ ᱦᱟᱸᱜ ᱨᱤᱥᱟᱨᱪᱮᱫ ᱛᱟᱵᱚᱱᱟᱯᱮ ᱟᱵᱚᱣᱟᱜ ᱱᱤᱭᱟᱹ ᱥᱟᱱᱛᱟᱲ ᱥᱚᱢᱟᱡᱽ ᱨᱮᱱᱟᱜ ᱱᱤᱭᱟᱹ ᱡᱟᱦᱟᱸ ᱵᱤᱵᱷᱤᱱᱱᱚ ᱟᱹᱨᱤᱪᱟᱹᱞᱤ ᱥᱮ ᱱᱤᱭᱟᱹ ᱦᱩᱞ ᱢᱟᱦᱟ ᱥᱮ ᱱᱚᱝᱠᱟᱱᱟᱜ ᱵᱤᱥᱚᱭ ᱱᱤᱭᱮ, ᱩᱱᱠᱩ ᱠᱚᱴᱷᱮᱡ, ᱪᱮᱫᱟᱜ ᱥᱮ ᱱᱤᱭᱟᱹ ᱪᱮᱱᱮᱞ ᱥᱟᱛᱮ ᱟᱭᱢᱟ ᱨᱤᱥᱟᱨᱪᱟᱨ ᱠᱚ, ᱥᱟᱱᱛᱟᱞ ᱨᱤᱥᱟᱨᱪᱟᱨ ᱠᱚ ᱡᱚᱲᱟᱣ ᱦᱮᱱᱟᱜ ᱯᱮᱭᱟ, ᱩᱱᱠᱩ ᱞᱟᱹᱜᱤᱫ ᱱᱤᱭᱟᱹ ᱫᱚ ᱦᱟᱸᱜ ᱤᱧ ᱪᱷᱟᱹᱴᱭᱟᱹᱨ ᱠᱮᱫᱟ᱾ ᱟᱨ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ, ᱛᱚᱛᱠᱟᱞᱤᱱ ᱳᱭᱮᱥᱴ ᱵᱮᱝᱜᱚᱞ ᱥᱚᱨᱠᱟᱨ, ᱢᱟᱱᱮ ᱩᱱ ᱥᱚᱢᱚᱭ ᱨᱮ ᱡᱟᱦᱟᱸᱭ ᱥᱚᱨᱠᱟᱨ ᱛᱟᱦᱮᱸ ᱠᱟᱱᱟ, ᱩᱱᱤ ᱫᱚ ᱵᱟᱢ ᱥᱚᱨᱠᱟᱨᱮ ᱛᱟᱦᱮᱸ ᱠᱟᱱᱟ, ᱩᱱᱤ ᱦᱟᱸᱜ 125 ᱵᱚᱪᱷᱚᱨ ᱯᱩᱨᱛᱤ ᱯᱟᱹᱦᱤᱞᱮ ᱢᱟᱱᱟᱣ ᱵᱟᱛᱟᱣ ᱞᱮᱫᱟ, ᱱᱤᱭᱟᱹ ᱫᱚ ᱜᱚᱱᱯᱩᱨ ᱥᱤᱣᱲᱤ ᱨᱮ᱾ ᱟᱫᱚ ᱱᱤᱭᱟᱹ ᱛᱟᱭᱚᱢ ᱟᱨᱦᱚᱸ ᱠᱟᱛᱷᱟ ᱠᱚᱵᱚᱱ ᱟᱸᱡᱚᱢᱟ᱾ ᱟᱨ ᱚᱱᱟ ᱞᱟᱦᱟ ᱨᱮᱜᱮ ᱢᱤᱫ ᱵᱟᱨ ᱠᱟᱛᱷᱟ ᱟᱨ ᱢᱤᱫ ᱛᱷᱚᱲᱟᱧ ᱞᱟᱹᱭ ᱠᱟᱜ ᱜᱮ᱾ ᱟᱵᱚ ᱵᱚᱱ ᱵᱟᱲᱟᱭ ᱜᱮᱭᱟ, ᱱᱤᱭᱟᱹ ᱵᱷᱟᱨᱚᱛ ᱵᱚᱨᱥᱚ ᱥᱟᱫᱷᱤᱱ ᱥᱟᱫᱷᱤᱱ ᱞᱟᱹᱜᱤᱫ ᱛᱮ ᱡᱟᱦᱟᱸᱭ ᱦᱟᱸᱜ ᱤᱛᱤᱦᱟᱥ ᱨᱮ ᱪᱷᱟᱯ ᱠᱚ ᱤᱭᱟᱹᱣ ᱠᱟᱫᱟ, ᱡᱟᱹᱥᱛᱤ ᱠᱚ ᱯᱨᱟᱫᱷᱟᱱᱱᱚ ᱠᱚ ᱮᱢ ᱠᱟᱜ ᱠᱚᱣᱟ, ᱥᱮ ᱩᱱᱠᱩ ᱫᱚ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ ᱵᱚᱱ ᱢᱮᱱᱟ, 1857 ᱥᱟᱞ ᱨᱮ᱾ ᱱᱤᱭᱟᱹ ᱜᱮ ᱵᱚᱞᱮ ᱠᱚ ᱢᱮᱱᱟ ᱥᱟᱫᱷᱤᱱᱚᱛᱟ ᱨᱮᱱᱟᱜ ᱫᱚ ᱯᱟᱹᱦᱤᱞ ᱵᱤᱫᱽᱨᱳᱦᱚ ᱠᱟᱱᱟ, ᱡᱟᱦᱟᱸᱭ ᱫᱚ ᱦᱟᱸᱜ ᱡᱷᱟᱸᱥᱤᱨ ᱨᱟᱱᱤ, ᱱᱟᱱᱟ ᱥᱟᱦᱮᱵᱽ, ᱛᱟᱛᱤᱭᱟ ᱴᱳᱯᱤ, ᱱᱩᱠᱩ ᱥᱟᱦ ᱟᱞᱚᱢ, ᱱᱩᱠᱩ ᱢᱚᱝᱜᱚᱞ ᱯᱟᱱᱰᱮ ᱠᱚᱣᱟᱜ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱱᱤᱭᱟᱹ ᱫᱚ ᱥᱟᱹᱨᱤ ᱤᱛᱤᱦᱟᱥ ᱫᱚ ᱵᱟᱝ ᱠᱟᱱᱟ᱾ ᱥᱟᱹᱨᱤ ᱤᱛᱤᱦᱟᱥ ᱫᱚ ᱟᱵᱚᱣᱟᱜ ᱫᱚᱠᱚ ᱤᱭᱟᱹᱣ ᱟᱠᱟᱫ ᱛᱟᱵᱚᱱᱟ, ᱟᱵᱚᱣᱟᱜ ᱫᱚᱠᱚ ᱮᱠᱫᱚᱢ ᱠᱚ ᱫᱟᱱᱟᱝ ᱟᱠᱟᱫ ᱛᱟᱵᱚᱱᱟ, ᱥᱮ ᱠᱚ ᱫᱟᱯᱟᱞ ᱟᱠᱟᱫ ᱛᱟᱵᱚᱱᱟ᱾ ᱥᱟᱹᱦᱤ ᱤᱛᱤᱦᱟᱥ ᱡᱩᱫᱤ ᱵᱚᱱ ᱯᱟᱲᱦᱟᱣ ᱞᱮᱠᱷᱟᱡ, ᱯᱟᱹᱦᱤᱞ ᱥᱟᱫᱷᱤᱱᱚᱛᱟ ᱥᱚᱝᱜᱨᱟᱢ ᱫᱚ ᱦᱩᱭᱩᱜ ᱠᱟᱱ ᱛᱟᱵᱚᱱᱟ ᱱᱤᱭᱟᱹ 1855 ᱥᱟᱞ ᱨᱮᱱᱟᱜ 30ᱥᱮ ᱡᱩᱱ ᱨᱮ, ᱡᱟᱦᱟᱸ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚᱣᱟᱜ ᱞᱟᱹᱲᱦᱟᱹᱭ᱾ ᱢᱮᱱᱠᱷᱟᱱ ᱱᱩᱠᱩ ᱱᱮᱛᱟᱨ ᱠᱚ ᱡᱟᱦᱟᱸᱭ ᱤᱛᱤᱦᱟᱥ ᱵᱤᱫ ᱥᱮ ᱱᱤᱭᱟᱹ ᱵᱷᱟᱨᱚᱛ ᱫᱤᱥᱚᱢ ᱨᱮᱱ ᱥᱮ ᱥᱤᱧᱚᱛ ᱫᱤᱥᱚᱢ ᱨᱮᱱ ᱡᱟᱦᱟᱸᱭ ᱠᱚ ᱳᱭᱛᱤᱦᱟᱥᱤᱠ ᱵᱤᱫ ᱥᱮ ᱱᱩᱠᱩ ᱵᱨᱟᱦᱢᱚᱱᱱᱚᱵᱟᱫᱤ ᱡᱟᱦᱟᱸ ᱥᱚᱨᱠᱟᱨ ᱪᱟᱞᱟᱜ ᱠᱟᱱᱟ ᱱᱤᱭᱟᱹ ᱫᱤᱥᱚᱢ ᱨᱮ, ᱩᱱᱠᱩ ᱫᱚ ᱦᱟᱸᱜ ᱠᱚ ᱯᱨᱚᱪᱟᱨ ᱮᱫᱟ ᱥᱮ ᱠᱚ ᱯᱨᱚᱥᱟᱨ ᱮᱫᱟ, ᱥᱮ ᱤᱛᱤᱦᱟᱥ ᱨᱮᱦᱚᱸ ᱠᱚ ᱚᱞ ᱮᱫᱟ, ᱥᱮ ᱟᱵᱚ ᱠᱚ ᱨᱮᱱ ᱜᱤᱫᱽᱨᱟᱹ ᱠᱚᱦᱚᱸ ᱥᱤᱞᱮᱵᱟᱥ ᱨᱮᱦᱚᱸ ᱠᱚ ᱯᱟᱲᱦᱟᱣᱮᱫ ᱠᱚ ᱛᱟᱵᱚᱱᱟ᱾ ᱚᱱᱟ ᱫᱚ ᱦᱩᱭᱩᱜ ᱠᱟᱱᱟ 1857 ᱥᱟᱞ ᱨᱮᱱᱟᱜ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ᱾ ᱠᱤᱱᱛᱩ ᱱᱤᱭᱟᱹ ᱡᱩᱫᱤᱢ ᱧᱮᱞ ᱞᱮᱠᱷᱟᱡ, ᱱᱤᱭᱟᱹ ᱫᱚ ᱱᱩᱠᱩᱣᱟᱜ ᱥᱟᱢᱚᱜᱽᱨᱤᱠ ᱞᱟᱹᱲᱦᱟᱹᱭ ᱥᱮ ᱱᱤᱭᱟᱹ ᱫᱚ ᱟᱠᱚᱣᱟᱜ ᱯᱟᱨᱥᱚᱱᱟᱞ ᱞᱟᱵᱷ ᱞᱟᱹᱜᱤᱫ ᱱᱤᱭᱟᱹ ᱞᱟᱹᱲᱦᱟᱹᱭ ᱫᱚ ᱛᱟᱦᱮᱸ ᱠᱟᱱ ᱛᱟᱠᱚᱣᱟ᱾ ᱡᱟᱦᱟᱸᱭ ᱦᱟᱸᱜ ᱡᱷᱟᱸᱥᱤ ᱨᱟᱱᱤ ᱞᱚᱠᱠᱷᱤ ᱵᱟᱭ ᱮ ᱞᱟᱹᱲᱦᱟᱹᱭ ᱞᱮᱫᱟ, ᱩᱱᱤ ᱫᱚ ᱟᱭᱟᱜ ᱞᱟᱵᱷ ᱞᱟᱹᱜᱤᱫ ᱮ ᱞᱟᱹᱲᱦᱟᱹᱭ ᱞᱮᱫᱟ᱾ ᱡᱟᱦᱟᱸᱭ ᱦᱟᱸᱜ ᱢᱚᱝᱜᱚᱞ ᱯᱟᱱᱰᱮ, ᱩᱱᱤ ᱫᱚ ᱮᱱᱯᱷᱤᱞᱰ ᱨᱟᱭᱯᱷᱮᱞ ᱨᱮ ᱚᱱᱮ ᱰᱟᱝᱨᱟ ᱡᱤᱞ ᱠᱚ ᱢᱮᱥᱟᱞ, ᱰᱟᱝᱨᱟ ᱡᱤᱞ ᱨᱮᱱᱟᱜ ᱪᱚᱨᱵᱤ ᱠᱚ ᱢᱮᱥᱟᱞ ᱞᱮᱫ, ᱚᱱᱟ ᱠᱷᱟᱹᱛᱤᱨ ᱛᱮ ᱩᱱᱤ ᱫᱚ ᱟᱭᱟᱜ ᱡᱟᱹᱛ ᱡᱟᱛᱮ ᱵᱟᱝ ᱪᱟᱞᱟᱜ, ᱚᱱᱟ ᱞᱟᱹᱜᱤᱫ ᱛᱮ ᱞᱟᱹᱲᱦᱟᱹᱭ ᱞᱮᱫᱟ᱾ ᱢᱮᱱᱠᱷᱟᱱ ᱥᱟᱢᱚᱜᱽᱨᱤᱠ ᱫᱤᱥᱚᱢ ᱨᱮᱱ ᱦᱚᱲ ᱞᱟᱹᱜᱤᱫ ᱫᱚ ᱩᱱᱤᱭᱟᱜ ᱫᱚ ᱠᱳᱱᱳ ᱯᱨᱚᱛᱤᱵᱟᱫ ᱵᱟᱝ ᱛᱟᱦᱮᱸ ᱠᱟᱱ ᱛᱟᱭᱟ᱾ ᱪᱮᱫᱟᱜ ᱥᱮ ᱩᱱᱤ ᱫᱚ ᱚᱱᱟ ᱵᱨᱤᱴᱤᱥ ᱥᱚᱨᱠᱟᱨ ᱨᱮᱱ ᱩᱱᱤ ᱫᱚ ᱢᱤᱫᱴᱮᱱ ᱥᱤᱯᱟᱦᱤ ᱛᱟᱦᱮᱸ ᱠᱟᱱᱟ᱾ ᱥᱩᱛᱚᱨᱟᱝ ᱚᱱᱟ ᱩᱱᱤᱭᱟᱜ ᱫᱚ ᱠᱳᱱᱳ ᱮᱢ ᱵᱟᱝ ᱛᱟᱦᱮᱸ ᱠᱟᱱ ᱛᱟᱭᱟ ᱥᱮ ᱩᱫᱽᱫᱮᱥᱥᱚ ᱵᱟᱝ ᱛᱟᱦᱮᱸ ᱠᱟᱱ ᱛᱟᱭᱟ ᱡᱮ ᱱᱤᱭᱟᱹ ᱫᱤᱥᱚᱢ ᱨᱮᱱ, ᱵᱷᱟᱨᱚᱛ ᱫᱤᱥᱚᱢ ᱨᱮᱱ ᱦᱚᱲᱤᱧ ᱯᱷᱩᱨᱜᱟᱹᱞ ᱠᱚᱣᱟ, ᱚᱱᱟ ᱠᱤᱱᱛᱩ ᱩᱱᱤᱭᱟᱜ ᱠᱳᱱᱳ ᱩᱫᱽᱫᱮᱥᱥᱚ ᱵᱟᱝ ᱛᱟᱦᱮᱸ ᱠᱟᱱ ᱛᱟᱭᱟ᱾ ᱮᱱ ᱨᱮᱦᱚᱸ ᱠᱤᱱᱛᱩ ᱢᱚᱝᱜᱚᱞ ᱯᱟᱱᱰᱮ ᱡᱚᱠᱷᱚᱱ ᱠᱚ ᱯᱷᱟᱹᱥᱤ ᱠᱮᱫᱮᱭᱟ, ᱩᱱᱤ ᱜᱮ ᱠᱤᱱᱛᱩ ᱵᱷᱟᱨᱚᱛ ᱫᱤᱥᱚᱢ ᱨᱮᱱ ᱯᱟᱹᱦᱤᱞ ᱠᱤᱱᱛᱩ ᱥᱚᱦᱤᱫ ᱠᱚ ᱧᱩᱛᱩᱢ ᱠᱮᱫᱮᱭᱟ᱾ ᱟᱫᱚ ᱡᱟᱦᱟᱸᱭ ᱠᱚ ᱤᱛᱤᱦᱟᱥ ᱯᱮ ᱯᱟᱲᱦᱟᱜ ᱠᱟᱱ ᱛᱟᱵᱚᱱᱟ ᱥᱮ ᱡᱟᱦᱟᱸᱭ ᱠᱚ ᱱᱤᱭᱟᱹ ᱠᱚ ᱞᱤᱭᱮ ᱯᱮ ᱨᱤᱥᱟᱨᱪ ᱮᱫ ᱛᱟᱵᱚᱱᱟ, ᱦᱚᱸᱜᱼᱚ ᱱᱤᱭᱟᱹ ᱠᱚ ᱛᱷᱚᱲᱟ ᱢᱚᱡᱽ ᱛᱮ ᱫᱮᱠᱷᱵᱷᱟᱞ ᱠᱟᱛᱮ ᱨᱤᱥᱟᱨᱪ ᱛᱟᱵᱚᱱ ᱯᱮ᱾ ᱱᱤᱭᱟᱹ ᱠᱚᱫᱚ ᱟᱵᱚᱣᱟᱜ ᱥᱟᱯᱨᱮᱥᱚᱱ ᱠᱟᱛᱮ ᱟᱠᱚᱣᱟᱜ ᱞᱟᱦᱟ ᱨᱮᱱᱟᱜ ᱢᱤᱫᱴᱮᱱ ᱠᱩᱨᱩᱢᱩᱴᱩ᱾ ᱟᱫᱚ ᱦᱚᱸᱜᱼᱚ ᱱᱤᱭᱟᱹ ᱠᱚ ᱠᱟᱛᱷᱟ ᱞᱤᱭᱮ ᱜᱮ ᱢᱤᱫ ᱵᱟᱨ ᱠᱟᱛᱷᱟ ᱥᱟᱶᱛᱮ ᱚᱱᱚᱬᱦᱮ ᱟᱵᱚᱭ ᱟᱸᱡᱚᱢ ᱟᱵᱚᱱ ᱛᱟᱵᱚᱱᱟ ᱢᱟᱱᱚᱛᱟᱱᱤ ᱡᱚᱵᱟ ᱢᱩᱨᱢᱩ᱾ ᱢᱮᱰᱟᱢ, ᱢᱟᱭᱠᱨᱳᱯᱷᱳᱱ ᱚᱱ ᱛᱟᱢ᱾ ᱥᱟᱱᱟᱢ ᱠᱚ ᱫᱚᱦᱲᱟ ᱛᱮ ᱡᱚᱦᱟᱨ᱾ ᱢᱤᱫ ᱚᱱᱚᱬᱦᱮ ᱠᱷᱚᱱᱤᱧ ᱮᱦᱚᱵᱟ᱾ ᱡᱤᱭᱚᱱ ᱰᱟᱦᱟᱨ᱾ ᱟᱢᱟᱜ ᱥᱟᱱᱟᱢᱟᱜ ᱡᱟᱦᱟᱸ ᱛᱮ ᱟᱢᱮᱢ ᱛᱤᱨᱯᱤᱫᱚᱜ ᱠᱟᱱᱟ, ᱩᱱᱠᱩ ᱟᱢᱨᱮᱱ ᱫᱩᱞᱟᱹᱲᱤᱭᱟᱹ ᱫᱚ᱾ ᱡᱚᱠᱷᱚᱱ ᱱᱚᱣᱟ ᱛᱤᱨᱯᱤᱫ ᱢᱚᱱᱮ ᱡᱤᱣᱤ ᱪᱮ ᱨᱟᱠᱟᱵ ᱟᱨ ᱧᱟᱯᱟᱢ ᱞᱟᱹᱜᱤᱫ ᱫᱩᱠ ᱢᱩᱦᱤᱢ ᱦᱚᱸᱢ ᱟᱯᱱᱟᱨ ᱜᱚᱫᱟ᱾ ᱡᱟᱹᱱᱩᱢ ᱡᱷᱟᱹᱱᱴᱤ ᱡᱟᱸᱜᱮ ᱫᱟᱨᱟᱢ ᱦᱚᱸ ᱮᱨᱮᱲ ᱯᱟᱨᱚᱢ ᱠᱟᱛᱮ ᱥᱩᱜᱟᱹᱲ ᱦᱚᱨᱛᱮ ᱞᱟᱦᱟ ᱪᱟᱞᱟᱜ ᱜᱮᱭᱟᱢ ᱫᱩᱞᱟᱹᱲᱤᱭᱟᱹ ᱴᱷᱮᱱ᱾ ᱚᱱᱟ ᱜᱮ ᱠᱟᱱᱟ ᱡᱮᱜᱮᱛ ᱨᱮᱭᱟᱜ ᱥᱟᱹᱨᱤ ᱫᱩᱞᱟᱹᱲ ᱨᱮᱭᱟᱜ ᱥᱚᱱᱛᱚᱠ, ᱥᱚᱱᱚᱛ ᱪᱩᱨᱤᱛ ᱨᱮᱭᱟᱜ ᱥᱟᱢᱯᱷᱟᱣ ᱫᱟᱲᱮ᱾ ᱟᱢᱟᱜ ᱡᱟᱦᱟᱸ ᱥᱟᱱᱟᱝ ᱢᱮᱱᱟᱜ, ᱟᱢ ᱟᱢ ᱛᱮᱜᱮ ᱟᱸᱜᱚᱪ ᱢᱮ, ᱛᱚᱵᱮᱢ ᱧᱟᱢᱟ ᱥᱟᱹᱨᱤ ᱥᱚᱛ ᱱᱤᱨᱟᱹᱭ ᱫᱩᱞᱟᱹᱲ᱾ ᱡᱚᱠᱷᱚᱱ ᱢᱟᱹᱱᱢᱤ ᱟᱡᱟᱜ ᱥᱟᱱᱟᱝ ᱛᱟᱭ ᱡᱟᱦᱟᱸ ᱴᱷᱟᱶ ᱨᱮ ᱛᱤᱨᱯᱤᱫᱚᱜᱼᱟ, ᱚᱸᱰᱮ ᱜᱮ ᱢᱮᱱᱟᱜ ᱫᱩᱞᱟᱹᱲ ᱨᱮᱱᱟᱜ ᱱᱤᱨᱚᱲ ᱢᱩᱴᱷᱟᱹᱱ᱾ ᱟᱢ ᱠᱷᱚᱱ ᱡᱟᱦᱟᱸᱭ ᱠᱚ ᱢᱟᱲᱟᱝ ᱜᱮᱭᱟ, ᱩᱱᱠᱩ ᱫᱚ ᱜᱚᱨᱚᱡᱽ ᱫᱩᱞᱟᱹᱲ ᱥᱟᱶᱛᱮ ᱢᱟᱹᱱ ᱮᱢᱟ ᱠᱚᱢ, ᱛᱚᱵᱮᱢ ᱧᱟᱢᱟ ᱛᱷᱩᱢ ᱩᱢᱟᱹᱲ ᱥᱟᱨᱮᱲ᱾ ᱱᱚᱣᱟ ᱠᱚᱨᱮ ᱠᱷᱚᱱ ᱵᱟᱰᱟᱭ ᱢᱮ, ᱱᱤᱯᱷᱚᱴ ᱱᱤᱨᱚᱲ ᱢᱟᱹᱱᱢᱤ ᱠᱟᱱᱟᱢ, ᱧᱮᱞ ᱢᱮ ᱦᱟᱱᱮ ᱢᱟᱨᱥᱟᱞ ᱟᱜᱟᱢ᱾ ᱟᱢ ᱟᱢ ᱛᱮᱜᱮ ᱛᱩᱱᱩᱢᱚᱜ ᱢᱮ, ᱚᱱᱛᱚᱨ ᱢᱚᱱᱮ ᱛᱟᱢ ᱪᱮᱸᱜᱷᱟᱭ ᱢᱮ, ᱡᱟᱹᱯᱤᱫ ᱦᱨᱤᱫᱚᱭ ᱛᱟᱢ ᱮᱵᱷᱮᱱᱮᱢ᱾ ᱮᱱᱠᱷᱟᱱᱮᱢ ᱵᱟᱰᱟᱭ ᱧᱟᱢᱟ ᱟᱢᱟᱜ ᱦᱨᱤᱫᱚᱭ ᱨᱮᱱᱟᱜ ᱜᱟᱹᱦᱤᱨ ᱩᱭᱦᱟᱹᱨ, ᱥᱟᱨᱪᱟ ᱢᱚᱱᱮ ᱨᱮᱱᱟᱜ ᱫᱤᱥ ᱦᱩᱫᱤᱥ᱾ ᱟᱞᱚᱢ ᱩᱭᱦᱟᱹᱨᱚᱜᱼᱟ ᱞᱤᱪᱟᱹᱲ ᱜᱮᱭᱟᱢ, ᱟᱞᱚᱢ ᱢᱚᱠᱚᱧᱚᱜᱼᱟ ᱦᱩᱰᱤᱧ ᱜᱮᱭᱟᱢ᱾ ᱟᱢ ᱨᱮᱦᱚᱸ ᱢᱮᱱᱟᱜ ᱱᱤᱯᱷᱚᱴ ᱱᱤᱨᱟᱹᱭ, ᱯᱚᱴᱠᱚᱡ ᱚᱪᱚᱭ ᱢᱮ ᱠᱟᱦᱮᱫ ᱫᱟᱲᱮ, ᱯᱚᱦᱟ ᱥᱟᱜᱮᱱ ᱢᱮ ᱞᱮᱜᱮᱡ ᱞᱮᱜᱮᱡ, ᱡᱚ ᱵᱟᱦᱟᱭ ᱢᱮ ᱫᱷᱟᱹᱨᱛᱤ ᱥᱟᱨᱮᱲ᱾ ᱟᱢᱟᱜ ᱚᱱᱟ ᱞᱟᱥᱟᱬᱦᱮᱫ ᱩᱭᱦᱟᱹᱨ, ᱟᱢᱟᱜ ᱚᱱᱟ ᱜᱚᱱᱚᱲᱦᱮᱫ ᱚᱢ, ᱛᱟᱹᱯᱩᱜ ᱠᱚᱜ ᱢᱟ ᱦᱨᱤᱫᱚᱭ ᱜᱟᱲ ᱨᱮ, ᱵᱟᱹᱲᱤᱡᱟᱜ ᱠᱚᱫᱚ ᱥᱟᱦᱟ ᱠᱟᱜ ᱢᱮ, ᱵᱩᱜᱤᱭᱟᱜ ᱠᱚᱫᱚ ᱟᱸᱜᱚᱪ ᱡᱚᱝ ᱢᱮ, ᱦᱤᱥᱠᱟᱹ ᱦᱚᱞᱚᱝ ᱠᱚᱫᱚ ᱮᱨᱮᱲ ᱯᱷᱟᱨᱟᱠ ᱢᱮ᱾ ᱪᱤᱨᱜᱟᱹᱞ ᱪᱤᱨ ᱛᱟᱢ ᱦᱤᱯᱤᱲ ᱢᱮ, ᱦᱤᱛ ᱥᱮᱨᱮᱧ ᱨᱟᱣᱟᱣ ᱢᱮ, ᱡᱮ ᱢᱟᱱᱣᱟ ᱡᱚᱛᱚ ᱵᱚᱭᱦᱟ ᱢᱤᱥᱤ ᱥᱟᱱᱟᱢ ᱡᱩᱢᱤᱫ ᱠᱚᱢ, ᱫᱤᱞ ᱫᱟᱲᱮ ᱠᱟᱦᱮ ᱮᱢᱟ ᱠᱚᱢ, ᱥᱚᱛ ᱱᱤᱨᱟᱹᱭ ᱦᱚᱨᱛᱮ ᱜᱚᱭᱚᱱ ᱠᱚᱢ᱾ ᱟᱨ ᱢᱤᱫ ᱟᱛᱟᱝ ᱤᱧ ᱡᱚᱦᱟᱨ, ᱱᱚᱣᱟ ᱫᱚ ᱰᱚᱠᱴᱚᱨ ᱰᱚᱢᱟᱱ ᱥᱟᱦᱩ ᱥᱟᱢᱤᱨ ᱚᱞᱟᱜ ᱚᱱᱚᱬᱦᱮ᱾ ᱵᱤᱨ ᱵᱟᱱᱴᱟ ᱥᱤᱫᱩ ᱠᱟᱹᱱᱩ ᱪᱩᱱᱩ ᱢᱩᱨᱢᱩ ᱦᱚᱯᱚᱱ, ᱩᱯᱮᱞ ᱞᱮᱱᱟ ᱵᱤᱱ ᱫᱤᱥᱚᱢ ᱛᱚᱣᱟ ᱫᱟᱨᱮ ᱠᱩᱠᱤ ᱠᱷᱚᱱ᱾ ᱦᱟᱥᱟ ᱦᱚᱲᱢᱚ ᱱᱤᱭᱟᱹ ᱡᱚᱠᱷᱮᱱ ᱵᱟᱹᱱᱩᱜ ᱛᱟᱹᱵᱤᱱ ᱨᱮᱦᱚᱸ, ᱚᱦᱚᱛᱮᱫ ᱜᱮ ᱦᱤᱲᱤᱧ ᱞᱮᱱᱟ ᱧᱩᱛᱩᱢ ᱛᱟᱹᱵᱤᱱ ᱫᱚ᱾ ᱥᱟᱛ ᱥᱟᱹᱢᱩᱫ ᱯᱟᱨᱚᱢ ᱠᱷᱚᱱᱟᱜ ᱵᱤᱞᱟᱹᱛ ᱫᱤᱥᱚᱢ ᱦᱚᱲ ᱦᱮᱡ ᱠᱟᱛᱮ ᱠᱚ ᱜᱩᱞᱟᱹᱢ ᱞᱮᱫ ᱵᱚᱱ ᱟᱵᱚ ᱫᱤᱥᱚᱢ ᱦᱚᱲ᱾ ᱫᱚᱠᱷᱚᱞ ᱟᱠᱟᱫ ᱛᱟᱦᱮᱱᱟᱠᱚ ᱡᱚᱱᱚᱢ ᱫᱤᱥᱚᱢ ᱛᱟᱵᱚᱱ, ᱢᱮᱨᱚᱢ ᱵᱷᱤᱰᱤ ᱵᱟᱨᱟᱠ ᱜᱮᱠᱚ ᱞᱮᱠᱷᱟ ᱧᱟᱢ ᱞᱮᱫ ᱵᱚᱱ᱾ ᱦᱚᱲ ᱦᱚᱲ ᱨᱮ ᱡᱟᱱᱟᱢ ᱚᱪᱚ ᱠᱟᱛᱮ ᱮᱯᱮᱨ ᱦᱮᱸᱰᱮᱡ, ᱥᱟᱹᱫᱷᱤᱱ ᱛᱟᱦᱮᱱ ᱨᱮᱸᱜᱮᱡ ᱛᱟᱵᱚᱱ ᱫᱷᱩᱨᱟᱹᱣ ᱞᱮᱱ ᱠᱚ ᱨᱮᱨᱮᱡ᱾ ᱜᱚᱲᱚ ᱜᱮᱠᱚ ᱛᱤᱸᱜᱩ ᱟᱠᱟᱱ ᱛᱟᱦᱮᱱ ᱟᱫᱚᱢ ᱦᱚᱲ, ᱠᱤᱥᱟᱹᱬ ᱫᱷᱚᱢᱚᱠ ᱛᱮᱠᱚ ᱠᱟᱹᱵᱩᱞᱮᱫ ᱠᱚ ᱨᱮᱸᱜᱮᱡ ᱦᱚᱲ᱾ ᱯᱚᱨᱫᱮᱥᱤᱭᱟᱹ ᱠᱚᱣᱟᱜ ᱛᱟᱵᱮ ᱵᱟᱹᱵᱤᱱ ᱥᱟᱦᱟᱣ ᱞᱮᱫ, ᱜᱩᱞᱟᱹᱢ ᱛᱚᱱᱚᱞ ᱛᱚᱯᱟᱜ ᱞᱟᱹᱜᱤᱫ ᱫᱚᱵᱤᱱ ᱢᱩᱨᱩᱠ ᱞᱮᱫ, ᱫᱤᱥᱚᱢ ᱦᱚᱲ ᱵᱤᱱ ᱟᱹᱭᱩᱨ ᱞᱮᱫ ᱠᱚ ᱥᱟᱹᱫᱷᱤᱱᱚᱜ ᱞᱟᱹᱜᱤᱫ, ᱮᱵᱷᱮᱱ ᱵᱮᱨᱮᱫ ᱞᱮᱱ ᱠᱚ ᱡᱚᱛᱚ ᱫᱮᱭᱟ ᱠᱟᱛᱮ ᱡᱟᱹᱯᱤᱫ᱾ ᱟᱹᱵᱤᱱ ᱟᱹᱭᱩᱨ ᱛᱮᱠᱚ ᱞᱟᱦᱟ ᱞᱮᱱᱟ ᱫᱤᱥᱚᱢ ᱯᱷᱟᱹᱫ, ᱛᱤᱸᱜᱩ ᱫᱟᱨᱟᱢ ᱞᱮᱫ ᱠᱚᱣᱟ ᱠᱚ ᱤᱝᱨᱮᱡᱤ ᱨᱟᱡᱽ ᱯᱷᱟᱹᱫ᱾ ᱟᱭᱢᱟ ᱴᱷᱮᱱ ᱠᱚ ᱞᱟᱹᱲᱦᱟᱹᱭ ᱞᱮᱱᱟ ᱟᱹᱰᱤ ᱜᱷᱟᱴᱢᱟᱹᱨ, ᱫᱟᱜ ᱡᱟᱹᱲᱤ ᱞᱮᱠᱟ ᱧᱩᱨᱦᱟᱹ ᱞᱮᱱ ᱛᱟᱠᱚᱣᱟ ᱥᱟᱨ᱾ ᱜᱩᱞᱤ ᱵᱟᱹᱨᱩᱫ ᱴᱷᱮᱱ ᱫᱚ ᱢᱮᱱᱮ ᱵᱟᱠᱚ ᱴᱟᱨᱦᱟᱣ ᱞᱮᱱ, ᱛᱤᱱᱟᱹᱜ ᱵᱩᱥᱟᱹᱜ ᱫᱤᱥᱚᱢ ᱦᱚᱲ ᱥᱩᱢᱟᱹᱨ ᱞᱮᱱ, ᱠᱮᱫ ᱛᱟᱹᱵᱤᱱ ᱵᱤᱨ ᱵᱟᱱᱴᱟ ᱥᱤᱫᱩ ᱠᱟᱹᱱᱦᱩ ᱫᱤᱥᱚᱢ ᱜᱚ ᱦᱚᱯᱚᱱ᱾ ᱡᱟᱱᱟᱢ ᱫᱤᱥᱚᱢ ᱥᱟᱹᱫᱷᱤᱱ ᱚᱪᱚᱭ ᱨᱮᱵᱤᱱ ᱫᱟᱲᱮᱭᱮᱱ, ᱱᱟᱜᱟᱢ ᱨᱮ ᱛᱤᱨᱮ ᱡᱩᱜᱮ ᱧᱩᱛᱩᱢ ᱛᱟᱦᱮᱱ ᱛᱟᱹᱵᱤᱱ, ᱥᱚᱱᱚᱛ ᱡᱤᱭᱚᱱ ᱫᱟᱲᱮ ᱛᱟᱹᱵᱤᱱ ᱵᱟᱪᱚᱝ ᱛᱷᱟᱞᱮᱱ, ᱡᱚᱱᱚᱢ ᱫᱤᱥᱚᱢ ᱛᱟᱹᱵᱤᱱ ᱥᱟᱹᱫᱷᱤᱱ ᱛᱮᱦᱚᱸ ᱥᱟᱹᱫᱷᱤᱱᱮ᱾ ᱫᱮᱭᱟ ᱜᱤᱰᱤ ᱟᱠᱟᱫ ᱛᱟᱦᱮᱱᱟᱵᱤᱱ ᱡᱤᱣᱤ ᱵᱚᱛᱚᱨ, ᱢᱟᱨᱟᱝ ᱵᱩᱨᱩ ᱡᱟᱦᱮᱨ ᱮᱨᱟᱣᱟᱜ ᱧᱟᱢ ᱵᱤᱱ ᱵᱷᱚᱨ, ᱫᱤᱥᱚᱢ ᱫᱩᱞᱟᱹᱲ ᱯᱮᱨᱮᱡ ᱛᱟᱦᱮᱸ ᱠᱟᱱ ᱛᱟᱹᱵᱤᱱᱟ ᱢᱚᱱ, ᱟᱛᱟᱝ ᱛᱤᱧ ᱵᱤᱱ ᱱᱮᱦᱚᱨ ᱡᱚᱦᱟᱨ ᱵᱤᱨ ᱵᱟᱱᱴᱟ ᱦᱚᱯᱚᱱ᱾ ᱥᱟᱱᱟᱢ ᱠᱚᱜᱮ ᱵᱚᱱ ᱵᱟᱲᱟᱭᱟ ᱦᱩᱞ ᱢᱟᱦᱟ ᱨᱮᱱᱟᱜ ᱱᱚᱜᱼᱚᱭ ᱜᱟᱞᱚᱪ ᱢᱟᱱᱚᱛᱤᱭᱟᱹ ᱡᱚᱭᱚᱱᱛᱤ ᱢᱩᱨᱢᱩ ᱞᱟᱹᱭᱟᱫ ᱵᱚᱱ ᱜᱮᱭᱟᱭ᱾ ᱚᱱᱟᱛᱮ ᱟᱹᱰᱤ ᱫᱚ ᱵᱟᱝ ᱫᱚᱦᱲᱟ ᱠᱟᱛᱮ ᱥᱟᱱᱟᱢ ᱠᱚᱜᱮ ᱵᱚᱱ ᱵᱟᱲᱟᱭᱟ ᱦᱩᱞ ᱫᱚ ᱪᱮᱫ ᱞᱟᱹᱜᱤᱫ ᱦᱩᱭ ᱞᱮᱱᱟ᱾ ᱟᱵᱚᱣᱟᱜ ᱨᱚᱰᱚᱡ ᱠᱚᱪᱞᱚᱱ, ᱤᱝᱨᱮᱡᱽ ᱠᱚᱣᱟᱜ ᱨᱚᱰᱚᱡ ᱠᱚᱪᱞᱚᱱ ᱟᱵᱚ ᱛᱟᱞᱟᱨᱮ ᱱᱟᱦᱟᱪᱟᱨ ᱟᱹᱰᱤ ᱵᱟᱹᱲᱛᱤ ᱞᱮᱱᱛᱮ ᱵᱟᱹᱠᱤᱱ ᱥᱟᱦᱟᱣ ᱞᱮᱜᱼᱟ ᱥᱤᱫᱩ ᱠᱟᱹᱱᱦᱩ, ᱪᱟᱸᱫᱽ ᱵᱷᱟᱭᱨᱳ᱾ ᱵᱚᱭᱦᱟ ᱠᱚ ᱜᱚᱲᱚ ᱞᱟᱹᱜᱤᱫ ᱫᱚᱱ ᱠᱷᱟᱸᱡᱚ ᱞᱮᱱᱟ ᱠᱤᱱ ᱯᱷᱩᱞᱳ ᱡᱷᱟᱱᱚ᱾ ᱱᱩᱠᱤᱱ ᱦᱚᱸ ᱟᱵᱚᱨᱤᱱ ᱛᱤᱨᱞᱟᱹ ᱵᱤᱨ᱾ ᱟᱵᱚᱨᱤᱱ ᱥᱟᱱᱛᱟᱲ ᱦᱚᱯᱚᱱ ᱥᱟᱶ ᱥᱟᱶᱛᱮ ᱮᱴᱟᱜ ᱟᱹᱫᱤᱵᱟᱹᱥᱤ ᱡᱟᱹᱛ ᱨᱤᱱ ᱦᱚᱲ ᱦᱚᱸ ᱜᱚᱲᱚ ᱠᱚ ᱛᱤᱸᱜᱩ ᱞᱮᱱ ᱜᱮᱭᱟ᱾ ᱢᱮᱱᱠᱷᱟᱱ ᱜᱩᱞᱤ ᱵᱟᱹᱨᱩᱫ ᱥᱮᱸᱜᱮᱞ ᱴᱩᱴᱤ ᱥᱟᱢᱟᱝ ᱨᱮ ᱵᱟᱠᱚ ᱴᱟᱨᱦᱟᱣ ᱫᱟᱲᱮᱭᱟᱫᱼᱟ᱾ ᱟᱠᱚᱣᱟᱜ ᱡᱤᱭᱚᱱ ᱠᱚ ᱮᱢ ᱠᱮᱜᱼᱟ ᱟᱵᱚᱣᱟᱜ ᱫᱤᱥᱚᱢ ᱵᱟᱧᱪᱟᱣ ᱞᱟᱹᱜᱤᱫ, ᱟᱵᱚ ᱠᱚ ᱚᱣᱟᱨ ᱫᱩᱜ ᱞᱟᱹᱜᱤᱫ᱾ ᱢᱮᱱᱠᱷᱟᱱ ᱩᱠᱩᱨ ᱱᱤᱛ ᱩᱱᱠᱩᱣᱟᱜ ᱡᱤᱭᱚᱱ ᱪᱟᱞᱟᱣᱮᱱᱟ ᱟᱵᱚ ᱠᱚ ᱞᱟᱹᱜᱤᱫ ᱜᱮ᱾ ᱢᱮᱱᱠᱷᱟᱱ ᱟᱵᱚ ᱫᱚ ᱩᱱᱠᱩ ᱩᱭᱦᱟᱹᱨ ᱛᱮ ᱱᱤᱛᱚᱜ ᱫᱷᱟᱹᱵᱤᱡ ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱᱟ᱾ ᱚᱱᱟᱜᱮ ᱫᱩᱠ ᱨᱮᱱᱟᱜ ᱠᱟᱛᱷᱟ᱾ ᱩᱱᱠᱩᱣᱟᱜ ᱡᱤᱣᱤ ᱟᱞᱟᱭ ᱠᱷᱟᱹᱛᱤᱨ ᱟᱵᱚᱣᱟᱜ ᱢᱮᱫ ᱫᱟᱜ ᱡᱚᱨᱚᱜ ᱠᱟᱱᱟ ᱪᱮ ᱵᱟᱝᱟ, ᱚᱱᱟ ᱦᱚᱸ ᱦᱤᱫᱤᱡ ᱢᱮᱱᱟᱜᱼᱟ᱾ ᱪᱮᱫᱟᱜ ᱵᱟᱝᱢᱟ ᱱᱤᱛᱚᱜ ᱜᱮᱵᱚᱱ ᱟᱸᱡᱚᱢ ᱠᱮᱜᱼᱟ, ᱚᱠᱟᱨᱮ ᱪᱚᱝ ᱚᱨᱠᱮᱥᱴᱨᱟ, ᱚᱠᱟᱨᱮ ᱪᱚᱝ ᱮᱱᱮᱡ ᱥᱮᱨᱮᱧ, ᱚᱠᱟᱨᱮ ᱪᱚᱝ ᱰᱨᱟᱢᱟ ᱠᱚᱢᱯᱤᱴᱤᱥᱚᱱ ᱦᱩᱞ ᱢᱟᱦᱟ ᱧᱩᱛᱩᱢ ᱛᱮᱵᱚᱱ ᱠᱚᱨᱟᱣᱮᱜᱼᱟ᱾ ᱚᱱᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ᱾ ᱩᱱᱠᱩ ᱵᱚᱱ ᱩᱭᱦᱟᱹᱨ ᱠᱚᱢᱟ, ᱟᱵᱚᱨᱮᱱ ᱦᱚᱱ ᱜᱟᱬᱟ ᱵᱚᱱ ᱵᱟᱲᱟᱭ ᱦᱚᱪᱚ ᱠᱚᱢᱟ ᱪᱮᱫ ᱞᱟᱹᱜᱤᱫ ᱦᱩᱞ ᱦᱩᱭ ᱞᱮᱱᱟ, ᱩᱱᱠᱩ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱚᱠᱚᱭ ᱠᱚᱠᱚ ᱛᱟᱦᱮᱸ ᱠᱟᱱᱟ, ᱩᱱᱠᱩᱣᱟᱜ ᱫᱟᱲᱮ ᱪᱮᱫ ᱞᱮᱠᱟᱱᱟᱜ ᱛᱟᱦᱮᱸ ᱠᱟᱱᱟ, ᱪᱮᱫ ᱞᱮᱠᱟᱛᱮ ᱱᱩᱱᱟᱹᱜ ᱥᱟᱸᱜᱮ ᱦᱚᱲ ᱠᱚ ᱡᱟᱣᱨᱟ ᱞᱮᱫ ᱠᱚᱣᱟ ᱟᱨ ᱥᱟᱨᱡᱚᱢ ᱜᱤᱨᱟᱹᱛᱮ ᱜᱚᱴᱟ ᱫᱤᱥᱚᱢ ᱨᱤᱱ ᱦᱚᱲ ᱠᱚ ᱡᱟᱣᱨᱟ ᱞᱮᱱᱟ ᱵᱷᱚᱜᱽᱱᱟᱰᱤ ᱨᱮ, ᱚᱱᱟ ᱠᱚᱵᱚᱱ ᱞᱟᱹᱭ ᱟᱠᱚ ᱢᱟ᱾ ᱱᱤᱛ ᱨᱤᱱ ᱦᱚᱱ ᱜᱟᱬᱟ ᱵᱟᱠᱚ ᱵᱟᱲᱟᱭᱟ ᱦᱩᱞ ᱫᱚ ᱪᱮᱫ ᱠᱟᱱᱟ, ᱥᱤᱫᱩ ᱠᱟᱹᱱᱦᱩ ᱚᱠᱚᱭ ᱠᱟᱱᱟ ᱠᱚ, ᱪᱟᱸᱫᱽ ᱵᱷᱟᱭᱨᱚ ᱚᱠᱚᱭ ᱠᱟᱱᱟ ᱠᱚ, ᱵᱟᱵᱚᱱ ᱵᱟᱲᱟᱭ ᱦᱚᱪᱚ ᱫᱟᱲᱮᱭᱟᱠᱚ ᱠᱟᱱᱟ᱾ ᱚᱱᱟ ᱦᱚᱸ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱹᱰᱤ ᱜᱟᱱ ᱞᱟᱹᱭ ᱞᱮᱠᱟᱱᱟᱜ ᱢᱮᱱᱟᱜ ᱜᱮᱭᱟ᱾ ᱢᱤᱫ ᱥᱮᱨᱮᱧ ᱞᱮᱠᱟᱛᱮᱧ ᱞᱟᱹᱭᱟ᱾ ᱵᱷᱟᱨᱚᱛ ᱫᱤᱥᱚᱢ ᱫᱩᱜᱮ ᱞᱟᱹᱜᱤᱫ, ᱡᱟᱱᱟᱢ ᱟᱭᱳ ᱨᱟᱲᱟᱭ ᱞᱟᱹᱜᱤᱫ, ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱮᱵᱷᱮᱱ ᱟᱲᱟᱝ ᱛᱟᱨᱠᱚᱭᱮᱱᱟ, ᱵᱷᱟᱨᱚᱛ ᱵᱟᱥᱤ ᱠᱚ ᱮᱵᱷᱮᱱᱮᱱᱟ᱾ ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱵᱤᱨ ᱢᱟᱭᱟᱢ ᱵᱤᱱ ᱥᱟᱨᱥᱟ ᱠᱮᱫᱟ, ᱵᱟᱨᱮ ᱛᱩᱞᱩᱡ ᱵᱤᱱ ᱛᱩᱯᱩᱫ ᱮᱱᱟ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱪᱷᱩᱴᱟᱹᱣ ᱮᱱᱟ ᱵᱤᱱ ᱯᱷᱩᱨᱜᱟᱹᱞ ᱨᱮᱱᱟᱜ ᱢᱟᱭᱟᱝ ᱜᱮᱞᱮ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱛᱤᱨᱩᱵ ᱮᱱᱟ ᱵᱟᱹᱭᱨᱤ ᱫᱟᱲᱮ, ᱪᱟᱞᱟᱫ ᱵᱚᱱᱟ ᱠᱚ ᱫᱤᱥᱚᱢ ᱛᱟᱵᱚᱱ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱚᱱᱟᱛᱮ ᱢᱮᱱ ᱥᱟᱱᱟᱧᱟ, ᱰᱷᱮᱨ ᱠᱟᱭ ᱛᱮᱫᱚ ᱟᱵᱚ ᱛᱤᱨᱞᱟᱹ ᱠᱚᱦᱚᱸ ᱱᱤᱛᱚᱜ ᱫᱚ ᱠᱚᱲᱟ ᱦᱚᱯᱚᱱ ᱥᱟᱶ ᱥᱟᱶ ᱛᱮᱜᱮ ᱡᱟᱸᱜᱟ ᱵᱚᱱ ᱞᱟᱯᱷᱟᱭᱮᱫ ᱠᱟᱱᱟ᱾ ᱟᱵᱚᱭᱤᱡ ᱢᱮᱰᱟᱢ ᱢᱟᱦᱟᱢᱚᱦᱤᱢ ᱨᱟᱥᱴᱨᱚᱯᱚᱛᱤ ᱦᱚᱸ ᱢᱤᱫ ᱛᱤᱨᱞᱟᱹ ᱠᱟᱱ ᱜᱮᱭᱟᱭ, ᱥᱟᱱᱛᱟᱲ ᱛᱤᱨᱞᱟᱹ᱾ ᱟᱵᱚᱣᱟᱜ ᱵᱷᱟᱨᱟ ᱢᱮᱱᱟᱜᱼᱟ ᱨᱟᱡᱽ ᱪᱟᱞᱟᱣ ᱨᱮ, ᱟᱹᱰᱤᱜᱟᱱ ᱚᱱᱠᱟᱱ ᱯᱚᱫᱽ ᱠᱚᱨᱮ ᱟᱵᱚᱨᱮᱱ ᱛᱤᱨᱞᱟᱹ ᱠᱚᱦᱚᱸ ᱠᱚ ᱥᱮᱴᱮᱨ ᱟᱠᱟᱱᱟ᱾ ᱚᱱᱟᱛᱮ ᱢᱮᱱ ᱥᱟᱱᱟᱧᱟ, ᱟᱲᱟᱜᱽ ᱢᱮ, ᱚᱨ ᱢᱮ, ᱯᱟᱥᱱᱟᱣ ᱢᱮ, ᱥᱟᱢᱴᱟᱣ ᱢᱮ ᱟᱢ ᱠᱩᱥᱤ ᱠᱟᱛᱮ᱾ ᱟᱢ ᱜᱮᱢ ᱩᱰᱟᱹᱣ ᱨᱟᱠᱟᱵ ᱮᱱᱟ ᱥᱮᱨᱢᱟ ᱞᱟᱯᱷᱟᱝ ᱚᱣᱟᱝ ᱨᱮ᱾ ᱦᱮᱢᱟᱞ ᱵᱩᱨᱩ ᱟᱨᱮᱞ ᱨᱟᱜᱟ ᱪᱮᱛᱟᱱ ᱪᱚᱰᱟᱜ ᱨᱮ᱾ ᱦᱮ ᱛᱤᱨᱞᱟᱹ, ᱟᱢ ᱜᱮᱢ ᱟᱸᱫᱳᱲ ᱞᱮᱫᱟ ᱥᱟᱱᱛᱟᱲ ᱯᱟᱨᱜᱟᱱᱟ ᱨᱮ ᱦᱩᱞᱥᱟᱹᱭ ᱟᱱᱟᱫᱚᱲ, ᱯᱷᱩᱞᱳ ᱡᱷᱟᱱᱚ ᱱᱟᱥᱚ ᱯᱟᱭᱚ, ᱟᱢ ᱜᱮᱢ ᱛᱟᱦᱮᱸ ᱠᱟᱱᱟ ᱵᱤᱨ ᱵᱟᱭᱟᱨ᱾ ᱱᱚᱣᱟ ᱠᱚᱫᱚ ᱪᱮᱫ ᱠᱟᱱ? ᱱᱚᱣᱟ ᱠᱚᱢ ᱟᱞᱟᱭ ᱫᱟᱲᱮ ᱫᱚᱲ ᱛᱮᱜᱮ᱾ ᱟᱞᱟᱭ ᱫᱚ ᱛᱮᱛᱟᱝ ᱫᱚ ᱵᱟᱝ ᱠᱟᱱᱟ, ᱟᱞᱟᱭ ᱫᱚ ᱚᱨᱥᱚᱝ ᱛᱮ ᱮᱦᱚᱵ ᱟᱠᱟᱱᱟ᱾ ᱡᱟᱦᱟᱸᱭᱟᱜ ᱚᱨᱥᱚᱝ ᱵᱟᱢ ᱧᱟᱢ ᱞᱮᱠᱷᱟᱱ ᱪᱮᱠᱟᱢ ᱟᱞᱟᱭᱟ? ᱚᱨᱥᱚᱝ ᱫᱚ ᱡᱟᱱᱟᱢ ᱟᱠᱟᱱᱟ ᱢᱩᱠᱨᱩᱲ ᱠᱷᱚᱱ᱾ ᱡᱩᱫᱤ ᱡᱟᱦᱟᱱ ᱠᱟᱹᱢᱤ ᱞᱟᱹᱜᱤᱫ ᱮᱢ ᱢᱩᱠᱨᱩᱲ ᱠᱮᱫ ᱠᱷᱟᱱ, ᱯᱩᱨᱟᱹᱣ ᱞᱟᱹᱜᱤᱫ ᱢᱚᱱᱮ ᱡᱤᱣᱤ ᱡᱚᱛᱚᱣᱟᱜ ᱮᱢ ᱟᱞᱟᱭᱟ᱾ ᱦᱮ ᱛᱤᱨᱞᱟᱹ, ᱟᱢ ᱫᱚ ᱫᱟᱲᱮ ᱵᱮᱱᱟᱜ ᱢᱮ, ᱟᱢ ᱫᱚ ᱢᱟᱨᱥᱟᱞ ᱵᱮᱱᱟᱜ ᱢᱮ, ᱟᱢ ᱫᱚ ᱛᱟᱨᱟᱥ ᱵᱮᱱᱟᱜ ᱢᱮ, ᱟᱢᱟᱜ ᱚᱱᱛᱚᱨ ᱢᱚᱱᱮ ᱮᱵᱷᱮᱱᱮᱢ, ᱟᱢ ᱫᱚ ᱟᱢ ᱛᱮᱜᱮ ᱪᱮᱴᱠᱟᱨᱚᱜ ᱦᱩᱭᱩᱜ ᱛᱟᱢᱟ, ᱟᱢ ᱛᱮᱜᱮ ᱞᱟᱦᱟᱜ ᱦᱩᱭᱩᱜ ᱛᱟᱢᱟ᱾ ᱥᱟᱶᱛᱟ ᱟᱹᱭᱩᱨ ᱞᱟᱹᱜᱤᱫ ᱫᱚ ᱦᱚᱲᱟᱜ ᱚᱱᱛᱚᱨ ᱢᱚᱱᱮ ᱛᱩᱱᱩᱢ ᱢᱮ, ᱫᱩᱠ ᱫᱟᱹᱱᱫᱤ ᱨᱮ ᱥᱟᱱᱟᱢ ᱦᱚᱲ ᱜᱚᱲᱚ ᱟᱠᱚ ᱢᱮ, ᱟᱨ ᱥᱟᱱᱟᱢ ᱦᱚᱲᱟᱜ ᱩᱭᱦᱟᱹᱨ ᱟᱸᱥ ᱠᱩᱠᱢᱩ ᱥᱟᱶᱛᱟ ᱥᱟᱢᱟᱝ ᱨᱮ ᱥᱚᱫᱚᱨ ᱢᱮ, ᱛᱚᱵᱮ ᱮᱱᱟᱝ ᱟᱢᱟᱜ ᱠᱩᱠᱢᱩ ᱛᱟᱢᱮᱢ ᱥᱟᱹᱨᱤ ᱫᱟᱲᱮᱭᱟᱜᱼᱟ᱾ ᱡᱤᱛᱠᱟᱹᱨᱚᱜ ᱞᱟᱹᱜᱤᱫ ᱫᱚ ᱡᱤᱭᱚᱱ ᱨᱮ ᱪᱷᱩᱴᱟᱹᱣ ᱟᱠᱟ ᱜᱮ ᱛᱟᱦᱮᱱ ᱢᱮ, ᱠᱟᱹᱢᱤ ᱢᱮ, ᱢᱮᱱᱠᱷᱟᱱ ᱢᱚᱱᱮ ᱞᱟᱜᱟᱣ ᱠᱟᱛᱮ ᱠᱟᱹᱢᱤ ᱢᱮ᱾ ᱟᱢ ᱴᱷᱮᱱ ᱥᱟᱦᱟᱣ ᱫᱟᱲᱮ ᱢᱮᱱᱟᱜ, ᱟᱢ ᱴᱷᱮᱱ ᱟᱞᱟᱭ ᱫᱟᱲᱮ ᱢᱮᱱᱟᱜ, ᱥᱟᱹᱨᱤ ᱠᱟᱛᱷᱟ ᱫᱚ ᱚᱦᱚᱜᱮ ᱩᱠᱩᱱᱟ᱾ ᱠᱟᱜᱚᱡᱽ ᱨᱮᱱᱟᱜ ᱚᱱᱟ ᱵᱟᱦᱟ ᱟᱹᱰᱤ ᱛᱮᱫ ᱢᱚᱡᱽ ᱜᱮ ᱧᱮᱞᱚᱜ ᱨᱮᱦᱚᱸ, ᱚᱱᱟᱨᱮ ᱚᱱᱟ ᱥᱚᱸᱫᱷᱟᱲ ᱥᱚ ᱫᱚ ᱚᱠᱟ ᱠᱷᱚᱱᱮᱢ ᱟᱹᱜᱩᱭᱟ? ᱱᱚᱣᱟ ᱥᱟᱹᱨᱤ ᱠᱟᱛᱷᱟ ᱨᱮ ᱯᱟᱹᱛᱭᱟᱹᱣ ᱛᱮᱜᱮ ᱦᱩᱭᱩᱜᱼᱟ᱾ ᱯᱟᱹᱛᱭᱟᱹᱣ ᱫᱚᱦᱚ ᱥᱟᱱᱟᱢ ᱠᱷᱟᱱ ᱩᱱᱤ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱥᱤᱨᱡᱚᱱ ᱟᱠᱟᱫ ᱢᱮᱭᱟ᱾ ᱟᱢᱤᱡ ᱪᱷᱟᱛᱟ ᱫᱟᱨᱮ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱩᱢᱩᱞ ᱟᱠᱟᱫ ᱢᱮᱭᱟ᱾ ᱡᱟᱱᱟᱢ ᱟᱭᱳ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱡᱟᱱᱟᱢ ᱟᱠᱟᱫ ᱢᱮᱭᱟ᱾ ᱡᱟᱱᱟᱢ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱩᱢᱩᱞ ᱟᱠᱟᱫ ᱢᱮᱭᱟ, ᱪᱮᱨᱮᱡ ᱦᱟᱨᱟ ᱟᱠᱟᱫ ᱢᱮᱭᱟᱭ᱾ ᱦᱟᱱᱦᱟᱨ ᱟᱭᱳ, ᱦᱚᱧᱦᱟᱨ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢ ᱠᱤᱱ ᱟᱯᱱᱟᱨ ᱟᱠᱟᱫ ᱢᱮᱭᱟ᱾ ᱟᱢ ᱟᱢ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱱᱤᱛ ᱫᱚ ᱥᱟᱱᱟᱢ ᱠᱟᱹᱢᱤ ᱨᱮ ᱟᱵᱚᱣᱟᱜ ᱪᱷᱩᱴᱟᱹᱣ, ᱟᱵᱚᱣᱟᱜ ᱜᱚᱲᱚ ᱵᱟᱝᱠᱷᱟᱱ ᱠᱟᱹᱢᱤ ᱦᱚᱸ ᱵᱟᱭ ᱥᱟᱹᱛᱚᱜᱼᱟ᱾ ᱥᱟᱱᱟᱢ ᱠᱟᱹᱢᱤ ᱨᱮ ᱜᱟᱫᱮᱞ ᱜᱟᱫᱮᱞ ᱵᱚᱱ ᱦᱤᱡᱩᱜ ᱢᱟ, ᱥᱟᱶᱛᱟ ᱠᱟᱹᱢᱤ ᱨᱮ, ᱥᱟᱶᱦᱮᱫ ᱠᱟᱹᱢᱤ ᱨᱮ, ᱞᱟᱠᱪᱟᱨ ᱠᱟᱹᱢᱤ ᱨᱮ, ᱫᱷᱚᱨᱚᱢ ᱠᱟᱹᱢᱤ ᱨᱮ᱾ ᱦᱮ ᱛᱤᱨᱞᱟᱹ, ᱱᱤᱛ ᱫᱚ ᱟᱢ ᱟᱢ ᱛᱮᱜᱮ ᱵᱚᱫᱚᱞᱚᱜ ᱢᱮ, ᱟᱢᱟᱜ ᱪᱤᱛᱟᱹᱨ ᱛᱟᱢ ᱵᱚᱫᱚᱞ ᱢᱮ, ᱟᱢᱨᱤᱱ ᱦᱚᱱ ᱦᱚᱯᱚᱱ ᱛᱟᱢ ᱜᱚᱭᱚᱱ ᱠᱚᱢ ᱥᱟᱶᱦᱮᱫ ᱜᱟᱰᱟ ᱥᱮᱱ᱾ ᱟᱞᱟᱭᱚᱜ ᱢᱮ, ᱟᱞᱟᱭᱚᱜ ᱢᱮ ᱥᱟᱶᱛᱟ ᱞᱟᱹᱜᱤᱫ, ᱟᱞᱟᱭᱚᱜ ᱢᱮ ᱥᱟᱶᱦᱮᱫ ᱞᱟᱹᱜᱤᱫ, ᱥᱟᱶᱛᱟ ᱥᱚᱠᱲᱟ ᱨᱮ ᱟᱬᱜᱚ ᱠᱟᱛᱮ ᱥᱟᱶᱦᱮᱫ ᱜᱟᱰᱟ ᱨᱮ ᱞᱤᱸᱜᱤᱱ ᱢᱮ, ᱛᱚᱵᱮ ᱮᱱᱟᱝ ᱛᱮᱛᱟᱝ ᱢᱟᱨᱛᱚᱠᱚᱜᱼᱟ, ᱥᱩᱠ ᱪᱟᱢᱯᱮᱞᱚᱜᱼᱟ ᱟᱨ ᱨᱟᱹᱥᱠᱟᱹ ᱥᱟᱨᱥᱟᱣᱜᱼᱟ᱾ ᱪᱮᱫ ᱞᱮᱠᱟ ᱞᱤᱸᱜᱤᱱ ᱢᱩᱰᱩ ᱫᱟᱜ ᱟᱡ ᱟᱡ ᱛᱮᱜᱮ ᱦᱚᱨᱮ ᱵᱮᱱᱟᱣᱟ, ᱚᱱᱠᱟ ᱜᱮ ᱟᱢ ᱦᱚᱸ ᱟᱢ ᱛᱮᱜᱮ ᱦᱚᱨ ᱵᱮᱱᱟᱣ ᱡᱚᱝ ᱢᱮ᱾ ᱥᱟᱱᱟᱢ ᱠᱚᱜᱮ ᱵᱚᱱ ᱵᱟᱲᱟᱭᱟ, ᱜᱟᱯᱟ ᱫᱚ ᱦᱩᱞ ᱢᱟᱦᱟ᱾ ᱟᱹᱰᱤ ᱱᱤᱨᱟᱹᱭ ᱛᱮ, ᱟᱹᱰᱤ ᱱᱤᱨᱚᱲ ᱛᱮ ᱦᱩᱞ ᱢᱟᱦᱟ ᱵᱚᱱ ᱢᱟᱱᱟᱣ ᱵᱟᱛᱟᱣ ᱢᱟ᱾ ᱩᱱᱠᱩ ᱵᱤᱨᱫᱟᱹᱨ ᱠᱚ ᱡᱟᱦᱟᱸᱭ ᱫᱚ ᱟᱵᱚ ᱠᱷᱟᱹᱛᱤᱨ ᱢᱟᱭᱟᱝ ᱠᱚ ᱞᱤᱸᱜᱤ ᱟᱠᱟᱜᱼᱟ, ᱟᱵᱚ ᱠᱷᱟᱹᱛᱤᱨ ᱡᱤᱭᱚᱱ ᱠᱚ ᱮᱢ ᱟᱠᱟᱜᱼᱟ, ᱩᱱᱠᱩ ᱵᱚᱱ ᱩᱭᱦᱟᱹᱨ ᱠᱚᱢᱟ, ᱦᱚᱢᱚᱨ ᱟᱸᱡᱽᱞᱮ ᱵᱚᱱ ᱪᱟᱞ ᱟᱠᱚᱢᱟ, ᱟᱵᱚᱨᱤᱱ ᱦᱚᱱ ᱜᱟᱬᱟ ᱠᱚᱦᱚᱸ ᱚᱱᱟ ᱨᱮᱵᱚᱱ ᱥᱮᱞᱮᱫ ᱠᱚᱢᱟ᱾ ᱟᱵᱚᱨᱤᱱ ᱡᱩᱣᱟᱹᱱ ᱠᱚᱴᱷᱮᱱ ᱜᱮ ᱦᱤᱡᱩᱜ ᱠᱟᱱ ᱟᱜᱟᱢ ᱫᱤᱱ ᱨᱮᱱᱟᱜ ᱵᱷᱟᱹᱨᱭᱟᱹ ᱢᱮᱱᱟᱜᱼᱟ᱾ ᱩᱱᱠᱩ ᱠᱚᱣᱟᱜ ᱛᱟᱨᱮᱱ ᱱᱤᱛᱚᱜ ᱠᱷᱚᱱ ᱜᱮ ᱠᱮᱴᱮᱡᱟᱵᱚᱱ, ᱛᱚᱵᱮ ᱮᱱᱟᱝ ᱟᱵᱚᱣᱟᱜ ᱱᱚᱣᱟ ᱫᱟᱹᱭᱠᱟᱹ ᱠᱚ ᱦᱟᱛᱟᱣ ᱫᱟᱲᱮᱭᱟᱜᱼᱟ᱾ ᱚᱱᱮ ᱢᱮᱱ ᱜᱟᱱᱚᱜᱼᱟ, ᱛᱟᱲᱟᱢᱟᱵᱚᱱ ᱵᱚᱭᱦᱟ, ᱞᱚᱜᱚᱱ ᱛᱟᱲᱟᱢᱟᱵᱚᱱ, ᱚᱱᱟ ᱥᱮᱴᱮᱨᱚᱜ ᱴᱷᱟᱶ ᱟᱹᱰᱤ ᱥᱟᱺᱜᱤᱧ ᱨᱮᱫᱚ ᱵᱟᱹᱱᱩᱜ ᱟᱱᱟᱝ᱾ ᱩᱭᱦᱟᱹᱨ ᱢᱟᱵᱚᱱ ᱵᱚᱭᱦᱟ, ᱢᱟᱭᱟᱝ ᱠᱚ ᱞᱤᱸᱜᱤ ᱞᱮᱫ ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱛᱮ᱾ ᱠᱚᱭᱚᱜ ᱨᱩᱣᱟᱹᱲᱟᱵᱚᱱ ᱚᱱᱮ ᱵᱤᱨᱫᱟᱹ ᱠᱚᱣᱟᱜ ᱡᱟᱸᱜᱟ ᱯᱟᱸᱡᱟ ᱱᱤᱛ ᱦᱚᱸ ᱡᱷᱟᱞᱠᱟᱜ ᱠᱟᱱᱟ ᱱᱚᱣᱟ ᱫᱷᱟᱹᱨᱛᱤ ᱨᱮ᱾ ᱛᱟᱲᱟᱢᱟᱵᱚᱱ ᱵᱚᱭᱦᱟ, ᱵᱟᱵᱚᱱ ᱛᱤᱸᱜᱩᱱᱟ, ᱪᱮᱫᱟᱜ ᱟᱹᱲᱤᱥ ᱠᱟᱹᱦᱤᱥ ᱢᱚᱱᱮ ᱨᱮᱵᱚᱱ ᱟᱹᱜᱩᱭ? ᱛᱤ ᱡᱟᱸᱜᱟ ᱛᱮᱵᱚᱱ ᱰᱟᱴ ᱢᱚᱱᱮ ᱡᱤᱣᱤ ᱨᱮ ᱱᱤᱯᱷᱚᱴ, ᱚᱱᱮ ᱵᱚᱱ ᱥᱮᱴᱮᱨ ᱠᱮᱫᱟ ᱱᱚᱣᱟ ᱯᱟᱨᱚᱢ ᱞᱮᱱᱠᱷᱟᱱ᱾ ᱚᱱᱮ ᱩᱱᱠᱩ ᱵᱤᱨ ᱵᱤᱨᱫᱟᱹᱨ ᱠᱚᱣᱟᱜ ᱯᱩᱱᱟᱹᱭ ᱛᱷᱟᱱ, ᱛᱮᱨᱫᱮᱡ ᱢᱟᱨᱥᱟᱞ ᱟᱠᱟᱱ ᱰᱤᱜᱽ ᱰᱤᱜᱽ, ᱤᱠᱲᱩᱢ ᱜᱚᱰ ᱡᱚᱦᱟᱨ ᱠᱟᱛᱮ ᱱᱮᱦᱚᱨᱟᱵᱚᱱ, ᱠᱚᱭ ᱡᱚᱝ ᱢᱟᱵᱚᱱ ᱟᱵᱚ ᱦᱚᱸ ᱚᱱᱠᱟᱱ ᱫᱟᱲᱮ, ᱡᱮᱢᱚᱱ ᱟᱠᱚ ᱞᱮᱠᱟ ᱛᱤᱸᱜᱩ ᱠᱮᱴᱮᱡ ᱠᱟᱛᱮ ᱵᱚᱱ ᱨᱚᱯᱷᱟ ᱫᱩᱜ ᱫᱟᱲᱮ ᱨᱩᱣᱟᱹᱲᱚᱜ ᱢᱟ ᱥᱟᱱᱟᱢ ᱮᱴᱠᱮᱴᱚᱬᱮ ᱠᱷᱚᱱ᱾ ᱩᱱᱠᱩ ᱞᱟᱹᱜᱤᱫ ᱢᱤᱫ ᱚᱱᱚᱬᱦᱮ ᱞᱮᱠᱟᱛᱮ ᱞᱟᱹᱭ ᱥᱟᱱᱟᱧᱟ, ᱡᱩᱣᱟᱹᱱ ᱵᱤᱨ ᱠᱟᱨ᱾ ᱫᱤᱥᱟᱹᱭ ᱢᱮ ᱥᱟᱨᱵᱷᱟᱨ, ᱥᱟᱵ ᱠᱟᱛᱮ ᱠᱟᱹᱯᱤ ᱟᱜᱼᱥᱟᱨ, ᱟᱞᱚᱢ ᱛᱟᱦᱮᱱ ᱛᱤᱸᱜᱩ ᱛᱷᱤᱨ ᱛᱷᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱮᱛᱚᱦᱚᱵ ᱨᱤᱱ ᱟᱢ ᱫᱚ ᱪᱮᱨᱟᱞᱤ, ᱫᱷᱟᱹᱨᱛᱤ ᱨᱟᱪᱟᱨᱮ ᱟᱢᱜᱮ ᱡᱷᱟᱞᱠᱟᱜ ᱥᱳᱱᱟᱞᱤ᱾ ᱫᱟᱨᱮ ᱫᱟᱱᱟᱝ ᱨᱮ ᱟᱢᱜᱮ ᱥᱟᱸᱜᱮ ᱠᱩᱭᱞᱤ, ᱫᱷᱟᱹᱨᱛᱤ ᱨᱤᱱ ᱟᱢᱜᱮ ᱟᱹᱜᱤᱞ ᱵᱟᱫᱚᱞᱤ᱾ ᱟᱞᱚᱢ ᱛᱟᱦᱮᱱ ᱛᱮᱦᱮᱧ ᱡᱟᱹᱯᱤᱫ ᱞᱮᱴᱷᱮᱨ, ᱟᱢ ᱫᱚ ᱱᱤᱛ ᱦᱚᱸ ᱢᱮᱱᱟᱢ ᱪᱮᱫᱟᱜ ᱮᱴᱷᱮᱨ? ᱛᱟᱲᱟᱢ ᱛᱟᱲᱟᱢ ᱢᱮ ᱯᱷᱩᱨᱜᱟᱹᱞ ᱵᱤᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱟᱹᱫᱤᱢ ᱜᱟᱲ ᱨᱤᱱᱤᱡ ᱟᱢ ᱫᱚ ᱵᱤᱨᱠᱩᱞ, ᱟᱨᱦᱚᱸ ᱟᱸᱫᱳᱲ ᱢᱮ ᱥᱮᱫᱟᱭ ᱵᱟᱜᱟᱦᱩᱞ, ᱞᱮᱵᱮᱫ ᱫᱷᱟᱥᱟᱣ ᱢᱮ ᱵᱟᱹᱭᱨᱤ ᱵᱟᱠᱩᱞ, ᱨᱚᱯᱷᱟ ᱨᱩᱣᱟᱹᱲ ᱢᱮ ᱟᱭᱳ ᱟᱧᱪᱟᱨ ᱩᱢᱩᱞ᱾ ᱠᱟᱢ ᱥᱟᱶᱟᱭ ᱢᱮ ᱫᱮᱞᱟᱝ ᱦᱚᱭᱛᱮ ᱥᱟᱫᱚᱢ, ᱪᱩᱯᱩᱫ ᱩᱨᱤᱡ ᱢᱮ ᱡᱷᱤᱱ ᱞᱟᱜᱟᱢ, ᱦᱟᱞᱟᱝ ᱨᱩᱣᱟᱹᱲ ᱢᱮ ᱥᱟᱶᱦᱮᱫ ᱥᱟᱯᱟᱨᱚᱢ, ᱟᱞᱚᱢ ᱛᱤᱸᱜᱩᱱ ᱜᱷᱟᱹᱲᱤᱠ ᱚᱠᱛᱚ ᱯᱚᱞᱚᱢ᱾ ᱟᱲᱟᱜ ᱢᱮ ᱟᱢᱟᱜ ᱥᱮᱸᱜᱮᱞ ᱥᱟᱨ, ᱴᱷᱮᱞᱟᱣ ᱢᱮ ᱟᱢᱟᱜ ᱞᱟᱥᱮᱨ ᱠᱟᱹᱯᱤᱫᱷᱟᱨ, ᱮᱵᱷᱮᱱ ᱠᱚᱢ ᱟᱢ ᱨᱤᱱ ᱵᱚᱭᱦᱟ ᱵᱤᱨᱫᱟᱹᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱧᱮᱞᱚᱜ ᱠᱟᱱ ᱜᱟᱰᱟ ᱫᱟᱜ ᱨᱮᱱᱟᱜ ᱪᱮᱦᱮᱞ ᱪᱮᱯᱮᱞ, ᱩᱡᱟᱹᱲᱚᱜ ᱠᱟᱱ ᱡᱟᱦᱮᱨ ᱛᱷᱟᱱ ᱨᱮᱱᱟᱜ ᱥᱩᱥᱟᱹᱨ ᱛᱚᱱᱚᱞ, ᱵᱟᱧᱪᱟᱣ ᱢᱮ ᱟᱭᱳ ᱟᱲᱟᱝ ᱟᱨ ᱥᱟᱶᱦᱮᱫ ᱚᱱᱚᱞ, ᱥᱟᱹᱜᱩᱱ ᱫᱟᱨᱟᱢᱚᱜ ᱢᱮ ᱡᱩᱢᱤᱫ ᱟᱹᱠᱤᱞ ᱛᱚᱯᱚᱞ᱾ ᱢᱮᱱᱟᱜ ᱠᱚᱣᱟ ᱟᱢᱨᱤᱱ ᱟᱭᱳ ᱢᱤᱥᱨᱟ, ᱵᱟᱹᱭᱨᱤ ᱜᱚᱵᱚᱞ ᱨᱮ ᱦᱟᱭ ᱪᱮᱯᱮᱡ ᱪᱟᱨᱟ, ᱞᱚᱜᱚᱱ ᱟᱲᱟᱜ ᱢᱮ ᱥᱟᱸᱜᱷᱟᱨ ᱜᱤᱨᱟᱹ, ᱨᱟᱹᱯᱩᱫ ᱟᱛᱟᱨ ᱢᱮ ᱵᱟᱹᱭᱨᱤ ᱰᱮᱨᱟ᱾ ᱡᱮᱢᱚᱱ ᱰᱤᱰᱤᱱ ᱵᱤᱥᱟᱱ ᱟᱭᱟᱝ, ᱟᱢ ᱨᱮ ᱞᱤᱸᱜᱤᱱ ᱠᱟᱱᱟ ᱞᱚᱞᱚ ᱢᱟᱭᱟᱝ, ᱟᱞᱚᱢ ᱛᱮᱨᱟᱝ ᱠᱷᱟᱹᱞᱤ ᱥᱟᱨ ᱠᱷᱚᱭᱟᱝ, ᱨᱚᱯᱷᱟᱭ ᱢᱮ ᱟᱹᱜᱤᱞ ᱟᱹᱫᱤᱢ ᱢᱟᱭᱟᱝ᱾ ᱥᱟᱢᱟᱝ ᱨᱮ ᱛᱟᱦᱮᱸ ᱠᱚᱜᱼᱟ ᱵᱩᱨᱩ ᱫᱷᱤᱨᱤ ᱜᱟᱲ, ᱨᱟᱹᱯᱩᱫ ᱞᱟᱸᱫᱩᱲ ᱢᱮ ᱨᱟᱲ ᱨᱟᱲ, ᱜᱟᱰᱟ ᱫᱟᱜ ᱚᱱᱮ ᱞᱤᱸᱜᱤᱱ ᱠᱷᱟᱲ ᱠᱷᱟᱲ, ᱞᱟᱦᱟᱜ ᱮ ᱢᱮᱛᱟᱢ ᱠᱟᱱᱟ ᱛᱚᱸᱜᱮ ᱞᱤᱸᱜᱤᱱ ᱞᱮᱛᱟᱲ᱾ ᱟᱢ ᱫᱚ ᱡᱩᱣᱟᱹᱱ ᱵᱤᱨ, ᱡᱤᱛᱠᱟᱹᱨ ᱵᱤᱨ, ᱤᱠᱷᱟᱹᱱ ᱛᱟᱦᱮᱱ ᱢᱮ ᱟᱹᱰᱤ ᱪᱮᱴᱠᱟᱨ, ᱟᱹᱜᱤᱞ ᱨᱤᱱᱤᱡ ᱟᱢ ᱜᱮ ᱨᱩᱯᱮᱜᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱥᱟᱱᱟᱢ ᱠᱚᱜᱮ ᱡᱚᱦᱟᱨ᱾ ᱟᱹᱰᱤ ᱱᱟᱯᱟᱭ, ᱟᱭᱟᱜ ᱚᱱᱚᱬᱦᱮ ᱛᱟᱞᱟᱛᱮ ᱛᱷᱩᱛᱤ ᱦᱚᱸ ᱟᱹᱰᱤ ᱱᱟᱯᱟᱭ ᱟᱸᱡᱚᱢᱟᱜ ᱵᱚᱱᱟ ᱢᱟᱱᱚᱛᱟᱱᱤ ᱡᱚᱵᱟ ᱢᱩᱨᱢᱩ᱾ ᱢᱤᱫᱴᱮᱱ ᱠᱟᱛᱷᱟ, ᱚᱱᱟ ᱫᱚ ᱦᱩᱭᱩᱜ ᱠᱟᱱᱟ ᱡᱮ ᱱᱩᱠᱤᱱ ᱥᱤᱫᱩ ᱠᱟᱹᱱᱦᱩ ᱪᱟᱸᱫᱽ ᱵᱷᱟᱭᱨᱳ, ᱱᱩᱠᱩ ᱥᱤᱫᱩ ᱠᱟᱹᱱᱦᱩ ᱪᱟᱸᱫᱽ ᱵᱷᱟᱭᱨᱳ ᱥᱮ ᱯᱷᱩᱞᱳ ᱡᱷᱟᱱᱳ ᱪᱮᱫᱟᱜ ᱤᱝᱨᱮᱡᱽ ᱥᱟᱛᱮᱜ ᱠᱚ ᱞᱟᱹᱲᱦᱟᱹᱭ ᱞᱮᱱᱟ? 1855 ᱥᱟᱞ ᱨᱮ ᱩᱱᱠᱩ ᱠᱚ ᱞᱟᱹᱲᱦᱟᱹᱭᱮᱱ ᱛᱮᱜᱮ ᱟᱵᱚ SPT act 1856 ᱥᱟᱞ ᱨᱮ ᱡᱟᱦᱟᱸ ᱵᱚᱱ ᱧᱟᱢ ᱠᱟᱜ ᱤᱝᱨᱮᱡᱽ ᱥᱟᱥᱚᱱ ᱟᱢᱚᱞ ᱨᱮᱜᱮ, ᱚᱱᱟ ᱫᱚ ᱦᱩᱭᱩᱜ ᱠᱟᱱᱟ ᱡᱮ ᱟᱵᱚᱣᱟᱜ ᱩᱱ ᱥᱚᱢᱚᱭ ᱨᱮ, ᱛᱚᱠᱷᱚᱱ ᱫᱚ ᱵᱷᱟᱨᱚᱛ ᱵᱟᱝ ᱯᱷᱩᱨᱜᱟᱹᱞ ᱠᱟᱱ ᱛᱟᱦᱮᱱᱟ, ᱩᱱ ᱥᱚᱢᱚᱭ ᱨᱮᱜᱮ ᱟᱵᱚ ᱢᱤᱫᱴᱮᱱ ᱚᱫᱷᱤᱠᱟᱨ ᱵᱚᱱ ᱧᱟᱢ ᱞᱮᱫᱟ ᱱᱩᱠᱩ ᱤᱝᱨᱮᱡᱽ ᱥᱟᱛᱮ ᱞᱟᱹᱲᱦᱟᱹᱭ ᱠᱟᱠᱷᱟᱱ ᱛᱮᱜᱮ᱾ ᱚᱱᱟ ᱫᱚ ᱦᱩᱭᱩᱜ ᱠᱟᱱᱟ SPT act 1856᱾ ᱚᱱᱟ ᱮᱠᱴ ᱫᱚ ᱪᱮᱫ ᱛᱟᱦᱮᱸ ᱠᱟᱱᱟ? ᱚᱱᱟ ᱮᱠᱴ ᱫᱚ ᱛᱟᱦᱮᱸ ᱠᱟᱱᱟ ᱟᱵᱚᱣᱟᱜ ᱦᱟᱥᱟ ᱮᱴᱟᱜ ᱪᱷᱟᱹᱛᱤᱠ ᱠᱚ ᱟᱵᱚ ᱠᱚᱣᱟᱜ ᱦᱟᱥᱟ ᱵᱟᱝ ᱠᱚ ᱨᱮᱡ ᱫᱟᱲᱮᱭᱟᱵᱚᱱᱟ, ᱟᱵᱚ ᱠᱚᱣᱟᱜ ᱦᱟᱥᱟ ᱡᱚᱵᱚᱨ ᱫᱚᱠᱷᱚᱞ ᱵᱟᱝ ᱠᱚ ᱤᱭᱟᱹ ᱫᱟᱲᱮᱭᱟᱜᱼᱟ, ᱦᱟᱛᱟᱣ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱱᱤᱛᱚᱜ ᱠᱤᱱᱛᱩ ᱥᱚᱝᱵᱤᱫᱷᱟᱱ ᱨᱮᱦᱚᱸ ᱟᱵᱚᱣᱟᱜ ᱮᱠᱴ ᱞᱮᱠᱟᱛᱮ ᱚᱱᱟ ᱮᱠᱴ ᱦᱮᱱᱟᱜ ᱠᱟᱫᱟ ᱡᱮ ᱟᱵᱚᱣᱟᱜ ᱦᱟᱥᱟ ᱮᱴᱟᱜ ᱠᱚ ᱵᱟᱝ ᱠᱚ ᱦᱟᱛᱟᱣ ᱫᱟᱲᱮᱭᱟᱜᱼᱟ᱾ ᱛᱟᱦᱞᱮ ᱟᱵᱚ ᱵᱚᱱ ᱢᱮᱱᱟ ᱱᱤᱭᱟᱹ ᱦᱩᱞ ᱢᱟᱦᱟ ᱫᱚ ᱪᱮᱫ ᱠᱟᱱᱟ? ᱱᱤᱛᱚᱜ ᱡᱩᱫᱤ ᱦᱩᱞ ᱢᱟᱦᱟ ᱱᱤᱭᱮ ᱡᱮ ᱟᱵᱚ ᱜᱟᱞᱚᱪ ᱵᱚᱱ ᱫᱚᱦᱚᱭᱟ, ᱵᱚᱱ ᱧᱮᱞᱟ, ᱟᱫᱚᱢ ᱦᱚᱲ, ᱟᱭᱢᱟ ᱦᱚᱲ ᱜᱮ ᱵᱟᱝ ᱠᱚ ᱞᱩᱛᱩᱨᱟᱜᱼᱟ ᱥᱮ ᱵᱟᱝ ᱠᱚ ᱟᱸᱡᱚᱢᱟ᱾ ᱢᱮᱱᱠᱷᱟᱱ ᱱᱤᱭᱟᱹ ᱟᱸᱡᱚᱢ ᱨᱮᱱᱟᱜ ᱠᱟᱱᱟ᱾ ᱛᱤᱦᱤᱧ ᱟᱢ ᱵᱟᱢ ᱟᱸᱡᱚᱢ, ᱟᱵᱚ ᱵᱟᱵᱚᱱ ᱟᱸᱡᱚᱢᱟ, ᱟᱵᱚᱨᱮᱱ ᱯᱚᱯᱚᱝᱲᱟ ᱠᱚ ᱛᱟᱭᱚᱢ ᱵᱤᱫᱟᱹᱞ ᱦᱟᱹᱵᱤᱡ ᱱᱤᱭᱟᱹ ᱟᱸᱡᱚᱢ ᱨᱮᱱᱟᱜ ᱠᱟᱛᱷᱟ ᱠᱟᱱᱟ᱾ ᱱᱤᱭᱟᱹ ᱥᱮᱪᱮᱫ ᱨᱮᱱᱟᱜ ᱪᱮᱫ ᱠᱟᱨᱚᱱ ᱛᱮ ᱱᱩᱠᱤᱱ ᱠᱤᱱ ᱞᱟᱹᱲᱦᱟᱹᱭ ᱞᱮᱱᱟ? ᱜᱟᱯᱟ ᱦᱟᱸᱜ ᱦᱩᱞ ᱢᱟᱦᱟ ᱠᱟᱱᱟ᱾ ᱛᱤᱦᱤᱧ ᱫᱚ ᱦᱩᱞ ᱥᱯᱮᱥᱟᱞ ᱨᱮ, ᱛᱤᱦᱤᱧ ᱫᱚ ᱳᱢᱮᱱ ᱥᱯᱮᱥᱟᱞ ᱠᱟᱱᱟ᱾ ᱦᱚᱞᱟ ᱢᱟᱦᱫᱮᱨ ᱤᱱᱫᱨᱟᱭ ᱚᱱᱟ ᱫᱚ ᱦᱟᱸᱜ ᱢᱮᱱ ᱥᱯᱮᱥᱟᱞ ᱤᱧ ᱫᱚᱦᱚ ᱞᱮᱫᱟ᱾ ᱛᱤᱦᱤᱧ ᱫᱚ ᱢᱩᱪᱟᱹᱫ ᱫᱤᱱ ᱨᱮ ᱳᱢᱮᱱ ᱥᱯᱮᱥᱟᱞ ᱤᱧ ᱫᱚᱦᱚ ᱠᱟᱫᱟ, ᱛᱤᱦᱤᱧ ᱫᱚ ᱦᱩᱞ ᱢᱟᱦᱟ ᱨᱮᱱᱟᱜ᱾ ᱟᱫᱚ ᱚᱱᱟ ᱨᱮᱜᱮᱧ ᱞᱟᱹᱭᱫᱟ, ᱪᱮᱫᱟᱜ ᱱᱤᱭᱟᱹ ᱦᱩᱞ ᱢᱟᱦᱟ ᱟᱵᱚ ᱵᱟᱰᱟᱭ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ, ᱟᱸᱡᱚᱢ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ᱾ ᱱᱤᱭᱟᱹ ᱠᱟᱨᱚᱱ ᱛᱮᱜᱮ ᱟᱸᱡᱚᱢ ᱨᱮᱱᱟᱜ ᱞᱟᱹᱠᱛᱤ ᱦᱮᱱᱟᱜ ᱛᱟᱵᱚᱱᱟ, ᱵᱟᱰᱟᱭ ᱨᱮᱱᱟᱜ ᱞᱟᱹᱠᱛᱤ ᱦᱮᱱᱟᱜ ᱛᱟᱵᱚᱱᱟ᱾ ᱠᱟᱨᱚᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ 1855 ᱥᱟᱞ ᱨᱮᱠᱚ ᱞᱟᱹᱲᱦᱟᱹᱭ ᱞᱮᱱ ᱛᱮᱜᱮ ᱟᱵᱚᱣᱟᱜ ᱛᱤᱦᱤᱧ ᱟᱹᱫᱤᱵᱟᱹᱥᱤ ᱠᱚᱣᱟᱜ ᱦᱟᱥᱟ ᱛᱤᱦᱤᱧ ᱮᱴᱟᱜ ᱡᱟᱹᱛ ᱠᱚᱴᱷᱮᱱ ᱵᱟᱝ ᱟᱹᱠᱷᱨᱤᱧ ᱫᱟᱲᱮᱭᱟᱜᱼᱟ, ᱞᱤᱜᱟᱞᱤ ᱫᱚ ᱵᱟᱝ ᱟᱹᱠᱷᱨᱤᱧ ᱫᱟᱲᱮᱭᱟᱜᱼᱟ᱾ ᱠᱤᱱᱛᱩ ᱵᱚᱱ ᱵᱟᱲᱟᱭ ᱜᱮᱭᱟ, ᱱᱤᱭᱟᱹ ᱵᱷᱟᱨᱚᱛ ᱫᱤᱥᱚᱢ ᱨᱮᱱᱟᱜ ᱛᱤᱱᱟᱹᱜ ᱟᱭᱤᱱ ᱠᱟᱹᱱᱩᱱ ᱦᱮᱱᱟᱜ ᱠᱟᱫᱟ, ᱩᱱᱟᱹᱜ ᱜᱮ ᱯᱷᱟᱸᱠ ᱦᱮᱱᱟᱜ ᱠᱟᱫᱟ᱾ ᱱᱤᱛᱚᱜ ᱜᱮ ᱢᱤᱫᱴᱮᱱ ᱠᱷᱚᱵᱚᱨ ᱤᱧ ᱴᱷᱮᱱ ᱦᱮᱡ ᱮᱱᱟ, ᱢᱩᱨᱥᱤᱫᱟᱵᱟᱫᱽ ᱨᱮᱱᱟᱜ, ᱱᱤᱭᱟᱹ ᱫᱚ ᱵᱮᱞᱰᱟᱸᱜᱟ ᱨᱮᱱᱟᱜ ᱠᱷᱚᱵᱚᱨ ᱠᱟᱱᱟ᱾ ᱢᱤᱫᱴᱮᱱ ᱥᱟᱱᱛᱟᱲ ᱵᱚᱭᱦᱟᱣᱟᱜ ᱦᱟᱥᱟ ᱢᱩᱥᱞᱟᱹ ᱠᱚ ᱫᱚᱠᱷᱚᱞ ᱟᱠᱟᱫ ᱛᱟᱭᱟ, ᱤᱭᱟᱹ ᱟᱠᱟᱫ ᱛᱟᱭᱟ᱾ ᱦᱮᱸ, ᱩᱱᱠᱩ ᱢᱩᱥᱞᱟᱹ ᱟᱠᱚᱣᱟᱜ ᱧᱩᱛᱩᱢ ᱨᱮᱠᱚ ᱨᱮᱠᱚᱨᱰ ᱠᱟᱫᱟ, ᱟᱨ ᱚᱱᱟ ᱯᱩᱞᱤᱥ, ᱛᱷᱟᱱᱟ ᱯᱩᱞᱤᱥ ᱫᱤᱭᱮ ᱛᱤᱦᱤᱧ ᱠᱚ ᱦᱟᱸᱜ ᱠᱚ ᱚᱱᱟ ᱠᱚ ᱨᱟᱹᱯᱩᱫ ᱠᱮᱫ ᱛᱟᱭᱟ᱾ ᱱᱤᱭᱟᱹ ᱫᱚ ᱱᱤᱛᱚᱜ ᱛᱩᱨᱩᱛ ᱛᱩᱨᱩᱛ ᱢᱤᱫᱴᱮᱡ ᱠᱷᱚᱵᱚᱨ ᱦᱮᱡ ᱟᱹᱫᱤᱧᱟ᱾ ᱱᱤᱭᱟᱹ ᱫᱚ ᱢᱩᱨᱥᱤᱫᱟᱵᱟᱫᱽ, ᱵᱮᱞᱰᱟᱸᱜᱟ, ᱳᱭᱮᱥᱴ ᱵᱮᱝᱜᱚᱞ, ᱤᱱᱰᱤᱭᱟ ᱨᱮᱱᱟᱜ ᱠᱷᱚᱵᱚᱨ ᱠᱟᱱᱟ᱾ ᱟᱪᱪᱷᱟ, ᱢᱟᱱᱚᱛᱟᱱᱤ ᱡᱚᱵᱟ ᱢᱮᱰᱟᱢ ᱡᱮᱴᱟᱭ ᱞᱟᱹᱭᱮᱫ ᱠᱟᱱ ᱛᱟᱦᱮᱸᱱ, ᱚᱱᱟᱨᱮ ᱛᱷᱚᱲᱟᱧ ᱡᱩᱴᱤᱡᱼᱟ ᱠᱟᱛᱷᱟ᱾ ᱚᱱᱟ ᱫᱚ ᱦᱩᱭᱩᱜ ᱠᱟᱱᱟ, ᱱᱚᱜᱼᱚᱭ ᱡᱮ ᱠᱷᱟᱹᱞᱤ ᱟᱵᱚ ᱠᱚᱲᱟ ᱦᱚᱲ ᱥᱮ ᱱᱚᱜᱼᱚᱭ ᱵᱟᱵᱟ ᱦᱚᱲ ᱡᱮᱴᱟ ᱵᱚᱱ ᱢᱮᱱ, ᱩᱱᱠᱩ ᱵᱚᱱ ᱞᱟᱦᱟ ᱞᱮᱱᱠᱷᱟᱡ ᱫᱚ ᱵᱟᱝ ᱦᱩᱭᱩᱜᱼᱟ᱾ ᱱᱤᱭᱟᱹ ᱥᱟᱶ ᱥᱟᱶᱛᱮ ᱠᱤᱱᱛᱩ ᱱᱤᱭᱟᱹ 1855 ᱥᱟᱞ ᱨᱮᱱᱟᱜ 30ᱥᱮ ᱡᱩᱱ, ᱚᱱᱟ ᱟᱵᱚ ᱥᱟᱱᱛᱟᱲ ᱠᱚᱣᱟᱜ ᱞᱟᱹᱲᱦᱟᱹᱭ ᱨᱮ ᱠᱤᱱᱛᱩ ᱛᱤᱨᱞᱟᱹ ᱦᱚᱯᱚᱱ ᱠᱚᱣᱟᱜ ᱦᱚᱸ ᱥᱚᱢᱟᱱ ᱮᱱᱮᱢ ᱛᱟᱦᱮᱸ ᱠᱟᱱᱟ᱾ ᱠᱷᱟᱹᱞᱤ ᱵᱚᱱ ᱢᱮᱱ ᱞᱮᱠᱷᱟᱱ ᱟᱵᱚ ᱵᱟᱵᱟ ᱦᱚᱲ ᱞᱤᱭᱮ ᱥᱮ ᱟᱵᱚ ᱠᱚᱲᱟ ᱦᱚᱲ ᱞᱤᱭᱮ ᱜᱮᱵᱚᱱ ᱱᱤᱭᱟᱹ ᱦᱩᱞ ᱦᱩᱭ ᱞᱮᱱᱟ, ᱚᱱᱟ ᱫᱚ ᱮᱠᱫᱚᱢ ᱜᱮ ᱵᱟᱝ᱾ ᱟᱵᱚ ᱫᱚ ᱥᱟᱱᱛᱟᱲ ᱥᱚᱢᱟᱡᱽ ᱨᱮᱫᱚ ᱱᱚᱝᱠᱟ ᱛᱟᱦᱮᱸ ᱠᱟᱱᱟ, ᱥᱮᱫᱟᱭ ᱠᱷᱚᱡ ᱜᱮ ᱟᱵᱚ ᱫᱚ ᱛᱤᱨᱞᱟᱹ ᱦᱚᱯᱚᱱ ᱦᱚᱸ ᱠᱤᱱᱛᱩ ᱥᱚᱢᱟᱱ ᱚᱫᱷᱤᱠᱟᱨ ᱵᱚᱱ ᱮᱢ ᱠᱟᱜ ᱠᱚᱣᱟ, ᱥᱮ ᱥᱚᱢᱟᱱ ᱩᱱᱠᱩ ᱫᱚ ᱵᱷᱟᱜᱤᱫᱟᱨᱤ ᱠᱟᱱ ᱛᱟᱵᱚᱱᱟ ᱠᱚ᱾ ᱧᱮᱞ ᱠᱚᱣᱟ ᱵᱚᱱ ᱥᱟᱫᱷᱟᱨᱚᱱᱛᱚ ᱟᱵᱚ ᱫᱚ ᱟᱛᱳ ᱚᱲᱟᱜ ᱠᱚᱨᱮ ᱦᱚᱸ ᱵᱟᱵᱟ ᱦᱚᱲ, ᱜᱚᱜᱚ ᱦᱚᱲ ᱢᱤᱫ ᱥᱟᱶᱛᱮ ᱠᱟᱹᱢᱤ ᱠᱤᱱ ᱪᱟᱞᱟᱜᱼᱟ, ᱱᱟᱞᱦᱟ ᱛᱩᱢᱟᱹᱞ ᱟᱹᱜᱩᱭᱟᱠᱤᱱ, ᱢᱤᱫ ᱥᱟᱶᱛᱮ ᱟᱹᱰᱤ ᱢᱚᱡᱽ ᱠᱤᱱ ᱥᱚᱝᱥᱟᱨᱟ᱾ ᱚᱱᱠᱟ ᱞᱮᱠᱟ ᱛᱮᱜᱮ ᱥᱟᱱᱛᱟᱞ ᱵᱤᱫᱽᱨᱳᱦᱚ ᱨᱮᱫᱚ ᱯᱨᱚᱛᱤᱴᱤ ᱜᱷᱟᱨᱚᱸᱡᱽ ᱠᱷᱚᱡ ᱡᱩᱫᱤ ᱢᱤᱫ ᱦᱚᱲ ᱵᱟᱵᱟ ᱦᱚᱲᱮ ᱪᱟᱞᱟᱣ ᱞᱮᱱᱠᱷᱟᱱ, ᱛᱟᱦᱞᱮ ᱢᱤᱫ ᱦᱚᱲ ᱟᱭᱳ ᱦᱚᱲ ᱦᱚᱸ ᱠᱤᱱᱛᱩ ᱠᱚ ᱛᱟᱦᱮᱸ ᱠᱟᱱᱟ᱾ ᱠᱷᱟᱹᱞᱤ ᱟᱵᱚ ᱫᱚᱵᱚᱱ ᱵᱟᱲᱟᱭᱟ ᱯᱷᱩᱞᱳ ᱡᱷᱟᱱᱚᱣᱟᱜ ᱠᱟᱛᱷᱟ, ᱢᱮᱱᱠᱷᱟᱱ ᱯᱨᱚᱛᱤᱴᱤ ᱚᱲᱟᱜ ᱠᱷᱚᱱ ᱡᱮ ᱢᱤᱢᱤᱫ ᱜᱚᱴᱟᱝ ᱯᱷᱩᱞᱳ ᱡᱷᱟᱱᱚ ᱠᱚ ᱛᱟᱦᱮᱸ ᱠᱟᱱᱟ, ᱦᱚᱸᱜᱼᱚ ᱱᱤᱭᱟᱹ ᱫᱚ ᱠᱤᱱᱛᱩ ᱤᱛᱤᱦᱟᱥ ᱵᱤᱫ ᱥᱮ ᱡᱟᱦᱟᱸᱭ ᱠᱚᱦᱚᱸ ᱤᱛᱤᱦᱟᱥ ᱠᱚ ᱞᱟᱹᱭ ᱟᱵᱚᱱ ᱠᱟᱱᱟ, ᱦᱚᱸᱜᱼᱚ ᱱᱤᱭᱟᱹᱴᱟᱜ ᱫᱚᱠᱚ ᱪᱷᱩᱰᱟᱹᱨ ᱦᱚᱴᱚ ᱠᱟᱜ ᱠᱟᱱᱟ᱾ ᱟᱵᱚ ᱵᱚᱱ ᱵᱟᱲᱟᱭ ᱜᱮᱭᱟ, ᱥᱟᱱᱛᱟᱞ ᱦᱚᱯᱚᱱ, ᱛᱤᱨᱞᱟᱹ ᱦᱚᱯᱚᱱ ᱡᱩᱫᱤ ᱡᱟᱶᱟᱭ ᱚᱲᱟᱜ ᱨᱮ ᱦᱚᱭᱛᱳ ᱠᱚ ᱵᱟᱹᱜᱤ ᱠᱮᱫᱮᱭᱟ, ᱟᱵᱚᱣᱟᱜ ᱢᱤᱫᱴᱮᱱ, ᱩᱱᱠᱩ ᱛᱤᱨᱞᱟᱹ ᱦᱚᱯᱚᱱ ᱠᱚ ᱪᱮᱫ ᱠᱚ ᱢᱮᱱ ᱛᱟᱵᱚᱱᱟ ᱵᱟᱲᱟᱭ ᱜᱮᱭᱟ ᱯᱮ? ᱴᱷᱤᱠ ᱜᱮᱭᱟ, ᱡᱟᱶᱟᱭ ᱚᱲᱟᱜ ᱨᱮ ᱵᱟᱠᱚ ᱫᱚᱦᱚ ᱠᱤᱫᱤᱧ ᱛᱮᱫᱚ ᱪᱤᱠᱟᱹᱭᱮᱱᱟ? ᱠᱟᱹᱢᱤ ᱠᱟᱛᱮ ᱤᱧ ᱡᱚᱢᱟ᱾ ᱮᱱᱦᱚᱸ ᱠᱤᱱᱛᱩ ᱜᱚᱜᱚ ᱵᱟᱵᱟ ᱥᱮ ᱡᱟᱦᱟᱸᱭᱟᱜ ᱵᱟᱨᱮ ᱛᱮᱫ ᱛᱟᱠᱚ ᱦᱮᱱᱟᱜ ᱠᱚ, ᱩᱱᱠᱩ ᱴᱷᱮᱡ ᱫᱚ ᱵᱳᱡᱽ ᱞᱮᱠᱟ ᱛᱮᱫᱚ ᱵᱟᱭ ᱛᱟᱦᱮᱱᱟ᱾ ᱩᱱᱤ ᱢᱮᱱᱟ, "ᱠᱟᱹᱢᱤ ᱠᱟᱛᱮᱧ ᱡᱚᱢᱟ᱾" ᱦᱚᱸᱜᱼᱚᱭ ᱡᱮ ᱥᱮᱞᱯᱷ, ᱪᱮᱫ ᱠᱚ ᱢᱮᱱᱟ, ᱠᱚᱱᱯᱷᱤᱰᱮᱱᱥ ᱥᱮ ᱥᱮᱞᱯᱷ ᱤᱱᱰᱟᱥᱴᱨᱤᱭᱟᱥ, ᱦᱚᱸᱜᱼᱚ ᱱᱤᱭᱟᱹ ᱫᱚ ᱠᱤᱱᱛᱩ ᱟᱵᱚ ᱮᱠᱢᱟᱛᱨᱚ ᱥᱟᱱᱛᱟᱲ ᱛᱤᱨᱞᱟᱹ ᱴᱷᱮᱡ ᱜᱮᱵᱚᱱ ᱧᱮᱞ ᱧᱟᱢᱟ᱾ ᱥᱟᱱᱛᱟᱲ ᱟᱵᱚ ᱠᱷᱟᱹᱞᱤ ᱵᱚᱱ ᱢᱮᱱᱟ ᱯᱷᱩᱞᱳ ᱡᱷᱟᱱᱚ ᱠᱤᱱ ᱞᱟᱹᱲᱦᱟᱹᱭ ᱞᱮᱱᱟ, ᱠᱤᱱᱛᱩ ᱦᱟᱡᱟᱨ ᱦᱟᱡᱟᱨ ᱯᱷᱩᱞᱳ ᱡᱷᱟᱱᱚ ᱡᱩᱜᱽ ᱡᱩᱜᱽ ᱫᱷᱚᱨᱮ ᱱᱤᱭᱟᱹ ᱥᱟᱱᱛᱟᱲ ᱥᱚᱢᱟᱡᱽ ᱨᱮᱠᱚ ᱞᱟᱹᱲᱦᱟᱹᱭ ᱪᱟᱞᱟᱜ ᱠᱟᱱ ᱛᱟᱵᱚᱱᱟ᱾ ᱢᱮᱱᱠᱷᱟᱱ ᱟᱵᱚ ᱵᱟᱵᱚᱱ ᱧᱮᱞ ᱧᱟᱢ ᱠᱚᱣᱟ, ᱚᱱᱠᱟᱱᱟᱜ ᱢᱮᱫ ᱜᱮ ᱵᱟᱹᱱᱩᱜ ᱛᱟᱵᱚᱱᱟ᱾ ᱛᱮᱦᱮᱧ ᱵᱚᱱ ᱢᱮᱱᱫᱟ ᱦᱩᱞ, ᱦᱩᱞ ᱫᱚ ᱮᱠᱷᱚᱱᱳ ᱦᱮᱱᱟᱜ ᱜᱮᱭᱟ᱾ ᱡᱩᱫᱤ ᱵᱚᱱ ᱟᱵᱚ ᱢᱮᱫ ᱡᱷᱤᱡ ᱠᱟᱛᱮ ᱥᱮ ᱵᱮᱸᱜᱮᱫ ᱠᱟᱛᱮ ᱪᱟᱨᱤᱫᱤᱠᱮ ᱵᱚᱱ ᱧᱮᱞᱟ, ᱮᱠᱷᱚᱱᱳ ᱥᱟᱱᱛᱟᱲ ᱦᱚᱲ ᱮᱠᱷᱚᱱᱳ ᱟᱠᱚ ᱡᱟᱹᱛᱤ ᱥᱚᱛᱛᱟ ᱵᱟᱧᱪᱟᱣ ᱞᱟᱹᱜᱤᱫ ᱮᱠᱷᱚᱱᱳ ᱠᱚ ᱞᱟᱹᱲᱦᱟᱹᱭ ᱠᱟᱱᱟ᱾ ᱠᱚᱭᱮᱠ ᱫᱤᱱ ᱯᱚᱨ ᱜᱮ ᱦᱟᱸᱜ ᱯᱟᱥᱮᱡ ᱟᱵᱚᱣᱟᱜ ᱚᱥᱛᱤᱛᱛᱚ ᱱᱤᱭᱮ ᱠᱚ ᱯᱨᱚᱥᱱᱚ ᱵᱚᱱᱟ, ᱟᱯᱮ ᱱᱤᱭᱟᱹ ᱫᱤᱥᱚᱢ ᱨᱮᱱ ᱦᱚᱲ ᱠᱟᱱᱟ ᱯᱮ ᱥᱮ ᱯᱮ ᱵᱟᱝ ᱠᱟᱱᱟ? ᱚᱠᱚᱭ ᱛᱟᱯᱮ ᱟᱯᱮᱭᱟᱜ ᱡᱟᱹᱛ ᱨᱮᱱᱟᱜ ᱟᱭᱰᱮᱱᱴᱤᱴᱤ? ᱮᱢᱚᱱ ᱦᱚᱸ ᱦᱩᱭ ᱫᱟᱲᱮᱭᱟᱜᱼᱟ UCC ᱟᱨᱦᱚᱸ NRC ᱪᱮᱫ ᱠᱚᱪᱚ ᱵᱤᱞ ᱦᱤᱡᱩᱜ ᱠᱟᱱ ᱛᱟᱵᱚᱱᱟ᱾ ᱟᱫᱚ ᱡᱚᱛᱚ ᱠᱚᱜᱮ ᱛᱮᱦᱮᱧᱟᱜ ᱜᱟᱞᱚᱪ ᱟᱠᱷᱲᱟ ᱨᱮ ᱟᱭᱢᱟ ᱟᱭᱢᱟ ᱥᱟᱨᱦᱟᱣ᱾ ᱢᱟᱱᱚᱛᱟᱱᱤ ᱛᱮᱦᱮᱧ ᱠᱤᱱ ᱛᱟᱦᱮᱸ ᱠᱟᱱᱟ ᱟᱵᱚ ᱥᱟᱶᱛᱮ ᱢᱟᱱᱚᱛᱟᱱᱤ ᱡᱚᱵᱟ ᱢᱩᱨᱢᱩ, ᱢᱟᱱᱚᱛᱟᱱᱤ ᱡᱚᱭᱚᱱᱛᱤ ᱮᱢ ᱢᱩᱨᱢᱩ᱾ ᱵᱟᱱᱟ ᱦᱚᱲ ᱜᱮ ᱟᱭᱢᱟ ᱟᱭᱢᱟ ᱥᱟᱨᱦᱟᱣ, ᱟᱹᱰᱤ ᱜᱩᱱ ᱢᱟᱱᱚᱛ ᱠᱟᱛᱷᱟ ᱠᱚᱠᱤᱱ ᱟᱸᱡᱚᱢᱟᱫ ᱵᱚᱱᱟ᱾ ᱟᱨᱦᱚᱸ ᱦᱟᱸᱜ ᱱᱚᱝᱠᱟᱱᱟᱜ ᱜᱮ ᱡᱟᱦᱟᱱᱟᱜ ᱢᱤᱫᱴᱮᱱ ᱴᱚᱯᱤᱠ ᱱᱤᱭᱮ, ᱟᱵᱚ ᱥᱟᱱᱛᱟᱲ ᱥᱚᱢᱟᱡᱽ ᱨᱮᱱᱟᱜ ᱴᱚᱯᱤᱠ ᱱᱤᱭᱮ ᱵᱚᱱ ᱦᱤᱡᱩᱜᱼᱟ, ᱜᱟᱞᱚᱪ ᱟᱵᱚᱱ᱾ ᱱᱩᱠᱤᱱ ᱠᱤᱱ ᱢᱮᱰᱟᱢ ᱦᱚᱸ ᱯᱟᱥᱮᱡ ᱟᱵᱚ ᱥᱟᱛᱮᱜ ᱠᱤᱱ ᱡᱚᱯᱲᱟᱜᱼᱟ ᱦᱟᱸᱜ᱾ ᱟᱫᱚ ᱚᱱᱟ ᱠᱷᱚᱡ ᱞᱟᱦᱟᱨᱮ ᱡᱚᱛᱚ ᱦᱚᱲ ᱴᱷᱮᱡ ᱜᱮ ᱱᱮᱦᱚᱨ ᱛᱟᱦᱮᱱ ᱠᱟᱱᱟ, ᱚᱵᱚᱥᱥᱳᱭ ᱱᱤᱭᱟᱹ ᱵᱷᱤᱰᱤᱭᱳ ᱥᱮ ᱱᱤᱭᱟᱹ ᱟᱞᱮᱭᱟᱜ ᱱᱤᱭᱟᱹ ᱠᱚᱱᱵᱷᱟᱨᱥᱮᱥᱚᱱ ᱜᱟᱛᱮ ᱠᱚᱴᱷᱮᱡ ᱚᱵᱚᱥᱥᱳᱭ ᱯᱮ ᱯᱟᱥᱱᱟᱣ ᱛᱟᱵᱚᱱᱟ, ᱡᱚᱛᱚ ᱦᱚᱲ ᱡᱟᱛᱮ ᱠᱚ ᱵᱟᱰᱟᱭ ᱧᱟᱢ ᱫᱟᱲᱮᱜ ᱟᱵᱚ ᱤᱛᱤᱦᱟᱥ ᱪᱮᱫ ᱛᱟᱦᱮᱸ ᱠᱟᱱᱟ, ᱟᱵᱚ ᱵᱚᱱ ᱚᱠᱚᱭ ᱠᱟᱱᱟ, ᱪᱮᱫ ᱠᱟᱠᱷᱟᱱ ᱛᱮᱠᱚ ᱞᱟᱹᱲᱦᱟᱹᱭ ᱞᱮᱱᱟ ᱥᱤᱫᱩ ᱠᱟᱹᱱᱦᱩ᱾ ᱟᱵᱚ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱦᱟᱥᱟ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱦᱟᱥᱟ ᱞᱟᱹᱜᱤᱫ ᱠᱚ ᱞᱟᱹᱲᱦᱟᱹᱭ ᱞᱮᱱᱟ, ᱟᱵᱚᱣᱟᱜ ᱡᱟᱹᱛᱤ ᱥᱚᱛᱛᱟ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱱᱟ, ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱠᱟᱞᱪᱟᱨ ᱨᱟᱹᱠᱷᱤ ᱡᱚᱜᱟᱣ ᱞᱟᱹᱜᱤᱫ ᱠᱤᱱ ᱞᱟᱹᱲᱦᱟᱹᱭ ᱞᱮᱱᱟ᱾ ᱡᱩᱫᱤ ᱯᱮ ᱱᱚᱰᱮ ᱯᱮ ᱯᱨᱚᱥᱱᱚᱭᱤᱧᱟ, ᱫᱷᱚᱨᱚᱢ ᱫᱚ ᱪᱮᱫ? ᱟᱵᱚᱣᱟᱜ ᱫᱚ ᱫᱷᱚᱨᱚᱢ ᱫᱚ ᱠᱟᱞᱪᱟᱨ ᱵᱮᱲᱦᱟᱭ ᱛᱮ ᱛᱟᱦᱮᱸ ᱠᱟᱱ ᱛᱟᱵᱚᱱᱟ᱾ ᱱᱤᱛᱚᱜ ᱫᱚ ᱦᱚᱭᱛᱳ ᱦᱟᱱᱟ ᱱᱤᱭᱟᱹ ᱠᱚ ᱧᱩᱛᱩᱢ ᱮᱫᱟ, ᱡᱟᱦᱟᱱᱟᱜ ᱠᱟᱠᱷᱟᱱ ᱛᱮᱜᱮ ᱦᱩᱭ ᱫᱟᱲᱮᱭᱟᱜᱼᱟ᱾ ᱢᱮᱱᱠᱷᱟᱱ ᱟᱵᱚᱣᱟᱜ ᱫᱚ ᱟᱹᱨᱤᱪᱟᱹᱞᱤ, ᱠᱟᱞᱪᱟᱨ, ᱦᱚᱸᱜᱼᱚ ᱱᱤᱭᱟᱹ ᱢᱟᱫᱽᱫᱷᱚᱢ ᱛᱮᱜᱮ ᱟᱵᱚᱣᱟᱜ ᱫᱚ ᱫᱷᱚᱨᱚᱢ ᱫᱚ ᱛᱚᱞ ᱛᱟᱦᱮᱸ ᱠᱟᱱ ᱛᱟᱵᱚᱱᱟ᱾ ᱢᱟ ᱮᱱᱠᱷᱟᱱ ᱡᱚᱛᱚ ᱦᱚᱲ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱧᱟᱯᱟᱢ ᱟᱵᱚᱱ ᱦᱟᱸᱜ ᱱᱚᱝᱠᱟᱱᱟᱜ ᱜᱮ ᱟᱨ ᱢᱤᱫᱴᱮᱱ ᱱᱟᱯᱟᱭ ᱜᱟᱞᱚᱪ ᱟᱠᱷᱲᱟ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟ ᱢᱮᱰᱟᱢ᱾ ᱡᱚᱦᱟᱨ, ᱡᱚᱦᱟᱨ᱾ ᱡᱚᱦᱟᱨ ᱜᱮ᱾ ᱚᱱᱟ ᱤᱭᱟᱹᱛᱮ ᱵᱟᱹᱨᱤ ᱠᱚᱠᱚ ᱢᱮᱞᱮ ᱢᱮᱞᱮ ᱞᱮᱱᱟ᱾ ᱚᱱᱟ ᱧᱮᱞᱛᱮ ᱵᱟᱹᱨᱤ ᱠᱚᱠᱚ ᱢᱮᱞᱮ ᱢᱮᱞᱮ ᱞᱮᱱᱟ᱾ ᱵᱮᱯᱟᱨ ᱠᱚ ᱦᱮᱡ ᱞᱮᱱᱟ, ᱟᱢ ᱫᱚᱢ ᱯᱮᱲᱟ ᱤᱫᱤᱭᱮᱱᱟ᱾ ᱯᱮᱲᱟ ᱯᱮᱲᱟ ᱛᱮᱜᱮ ᱟᱢ ᱫᱚᱢ ᱯᱮᱲᱟ ᱚᱪᱚᱭᱮᱱᱟ᱾ ᱯᱮᱲᱟ ᱯᱮᱲᱟ ᱛᱮᱜᱮ ᱟᱢ ᱫᱚᱢ ᱯᱮᱲᱟ ᱚᱪᱚᱭᱮᱱᱟ᱾ ᱥᱟᱨᱡᱚᱢ ᱜᱤᱨᱟᱹ ᱜᱟᱥᱮᱱ ᱠᱟᱛᱮ ᱦᱩᱞ ᱠᱚ ᱥᱟᱯᱲᱟᱣ ᱠᱮᱫᱟ᱾ ᱥᱤᱫᱚ ᱠᱟᱹᱱᱩᱣᱟᱜ ᱟᱹᱭᱩᱨ ᱛᱮ ᱦᱚᱲ ᱠᱚ ᱡᱟᱣᱨᱟᱭᱮᱱᱟ᱾ ᱥᱤᱫᱚ ᱠᱟᱹᱱᱩᱣᱟᱜ ᱟᱹᱭᱩᱨ ᱛᱮ ᱦᱚᱲ ᱠᱚ ᱡᱟᱣᱨᱟᱭᱮᱱᱟ᱾ ᱦᱟᱨᱠᱮᱛ ᱥᱟᱥᱮᱛ ᱨᱚᱰᱚᱡ ᱠᱚᱪᱞᱚᱱ ᱠᱷᱚᱱ ᱫᱩᱜᱚᱜ ᱞᱟᱹᱜᱤᱫ ᱥᱤᱫᱚ ᱠᱟᱹᱱᱩ ᱪᱟᱸᱫᱽ ᱵᱷᱟᱭᱨᱚ ᱡᱚᱛᱚ ᱠᱚ ᱥᱟᱯᱲᱟᱣᱮᱱᱟ᱾ ᱥᱤᱫᱚ ᱠᱟᱹᱱᱩ ᱪᱟᱸᱫᱽ ᱵᱷᱟᱭᱨᱚ ᱡᱚᱛᱚ ᱠᱚ ᱥᱟᱯᱲᱟᱣᱮᱱᱟ᱾ ᱦᱩᱞ ᱦᱩᱞ ᱥᱟᱱᱟᱢ ᱯᱟᱲᱟ ᱟᱸᱫᱳᱲ ᱪᱟᱵᱟᱭᱮᱱᱟ᱾ ᱯᱷᱩᱞᱳ ᱡᱷᱟᱱᱚ ᱛᱤᱨᱞᱟᱹ ᱵᱤᱨ ᱦᱚᱸ ᱵᱟᱹᱠᱤᱱ ᱯᱟᱹᱪᱷᱟᱹᱠ ᱞᱮᱱᱟ᱾ ᱯᱷᱩᱞᱳ ᱡᱷᱟᱱᱚ ᱛᱤᱨᱞᱟᱹ ᱵᱤᱨᱤ ᱦᱚᱸ ᱵᱟᱹᱠᱤᱱ ᱯᱟᱹᱪᱷᱟᱹᱠ ᱞᱮᱱᱟ᱾ ᱥᱟᱱᱛᱟᱲ ᱯᱟᱨᱜᱟᱱᱟ ᱵᱷᱚᱜᱽᱱᱟᱰᱤ ᱨᱮ ᱦᱩᱞ ᱥᱮᱸᱜᱮᱞ ᱞᱟᱜᱟᱣᱮ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱟᱢᱟᱜ ᱵᱩᱜᱤ ᱞᱟᱹᱜᱤᱫ ᱛᱮ ᱪᱮ ᱦᱚᱲᱮ ᱠᱟᱹᱢᱤᱭᱟᱢᱟ᱾ ᱟᱸᱜᱷᱟᱲ ᱨᱟᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ᱾ ᱟᱸᱜᱷᱟᱲ ᱨᱟᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ᱾ ᱟᱢᱟᱢ ᱠᱚᱭᱚᱜ ᱛᱷᱤᱨ ᱟᱠᱟᱫ ᱵᱟᱝᱜᱮᱢ ᱛᱷᱤᱛ ᱡᱚᱝ ᱠᱟᱱᱟ᱾ ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ᱾ ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ᱾ ᱟᱨ ᱥᱚᱨᱠᱟᱨᱮᱱᱟ ᱟᱹᱫᱤᱢ ᱵᱩᱨᱩ ᱦᱟᱨᱟᱣ ᱪᱟᱵᱟᱭᱮᱱ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱟᱵᱚ ᱥᱟᱶᱛᱮ ᱛᱤᱦᱤᱧ ᱱᱤᱛᱚᱜ ᱚᱱᱚᱬᱦᱮ ᱟᱨ ᱥᱮᱨᱮᱧ ᱟᱸᱡᱚᱢᱟᱜ ᱵᱚᱱᱟ All India Santal Writer Association ᱨᱮᱱ Central Executive Body of All India Santal Writer Association ᱨᱮᱱ ᱪᱮᱭᱟᱨᱢᱮᱱ ᱳᱢᱮᱱ ᱨᱮᱱ ᱢᱟᱱᱚᱛᱟᱱᱤ ᱡᱚᱵᱟ ᱢᱩᱨᱢᱩ᱾ ᱱᱩᱭ ᱟᱹᱰᱤ ᱱᱟᱯᱟᱭ ᱢᱤᱫᱴᱮᱱ ᱚᱱᱚᱬᱦᱮ ᱥᱟᱶᱛᱮ ᱢᱤᱫᱴᱮᱱ ᱥᱮᱨᱮᱧ ᱦᱚᱸᱭ ᱟᱸᱡᱚᱢᱟᱜ ᱵᱚᱱᱟ᱾ ᱛᱤᱦᱤᱧ ᱫᱚ ᱠᱟᱱᱟ ᱦᱩᱞ ᱢᱟᱦᱟ ᱨᱮᱱᱟᱜ ᱢᱩᱪᱟᱹᱫ ᱥᱚᱯᱛᱟᱦᱚ, ᱚᱨᱛᱷᱟᱛ ᱜᱟᱯᱟ ᱜᱮ ᱦᱩᱞ ᱮᱛᱚᱦᱚᱵ ᱛᱟᱵᱚᱱᱟ ᱟᱵᱚ ᱥᱟᱱᱛᱟᱲ ᱟᱹᱫᱤᱵᱟᱹᱥᱤ ᱠᱚᱣᱟᱜ ᱥᱮ ᱥᱟᱱᱛᱟᱲ ᱯᱟᱨᱜᱟᱱᱟ ᱨᱮ ᱡᱟᱦᱟᱸ ᱟᱹᱫᱤᱵᱟᱹᱥᱤ ᱠᱚᱣᱟᱜ ᱦᱩᱞ ᱮᱦᱚᱵ ᱞᱮᱱ 1855 ᱥᱟᱞ ᱨᱮ 30ᱥᱮ ᱡᱩᱱ᱾ ᱟᱫᱚ ᱚᱱᱟ ᱩᱭᱦᱟᱹᱨ ᱛᱮᱜᱮ ᱛᱤᱦᱤᱧ ᱫᱚ ᱢᱩᱪᱟᱹᱫ ᱥᱚᱯᱛᱟᱦᱚ ᱞᱮᱠᱟᱛᱮ ᱥᱮ ᱢᱩᱪᱟᱹᱫ ᱫᱤᱱ ᱞᱮᱠᱟᱛᱮ ᱜᱟᱯᱟ ᱠᱷᱚᱱ ᱜᱮ ᱦᱩᱞ ᱮᱦᱚᱵᱚᱜ ᱛᱟᱵᱚᱱᱟ᱾ 1855 ᱡᱩᱫᱤ ᱛᱟᱭᱚᱢ ᱥᱮᱫ ᱵᱚᱱ ᱠᱚᱭᱚᱜᱟ, ᱛᱟᱦᱞᱮ ᱚᱱᱟ ᱦᱤᱥᱟᱹᱵ ᱞᱮᱠᱟᱛᱮ᱾ ᱢᱮᱱᱠᱷᱟᱱ ᱛᱤᱦᱤᱧ ᱫᱤᱥᱟᱹᱭᱟᱵᱚᱱ ᱡᱮ ᱪᱮᱫᱟᱜ ᱥᱟᱱᱛᱟᱞ ᱠᱚ ᱵᱨᱤᱴᱤᱥ ᱵᱤᱨᱩᱫᱽ ᱨᱮᱠᱚ ᱞᱟᱹᱲᱦᱟᱹᱭ ᱞᱮᱱᱟ ᱥᱮ ᱪᱮᱫᱟᱜ ᱠᱚ ᱦᱩᱞ ᱞᱮᱫᱟ᱾ ᱱᱤᱭᱟᱹ ᱵᱚᱱ ᱩᱭᱦᱟᱹᱨ ᱞᱮᱠᱷᱟᱡ ᱜᱮ ᱟᱵᱚ ᱠᱷᱟᱹᱞᱤ ᱠᱚᱲᱟ ᱦᱚᱯᱚᱱ ᱫᱚ ᱵᱟᱝ, ᱚᱱᱟ ᱥᱟᱶ ᱥᱟᱶᱛᱮ ᱛᱤᱨᱞᱟᱹ ᱦᱚᱯᱚᱱ ᱦᱚᱸ ᱚᱱᱟ ᱨᱮ ᱠᱤᱱᱛᱩ ᱚᱝᱥᱚ ᱠᱚ ᱜᱨᱚᱦᱚᱱ ᱞᱮᱫᱟ᱾ ᱥᱮ ᱚᱱᱟᱨᱮ ᱠᱚᱲᱟ ᱦᱚᱯᱚᱱᱟᱜ ᱛᱤᱱᱟᱹᱜ ᱤᱭᱟᱹ ᱛᱟᱦᱮᱸ ᱠᱟᱱᱟ, ᱵᱷᱟᱜᱽ ᱛᱟᱦᱮᱸ ᱠᱟᱱᱟ, ᱚᱱᱠᱟ ᱜᱮ ᱠᱤᱱᱛᱩ ᱛᱤᱨᱞᱟᱹ ᱦᱚᱯᱚᱱᱟᱜ ᱦᱚᱸ ᱵᱷᱟᱜᱽ ᱛᱟᱦᱮᱸ ᱠᱟᱱᱟ᱾ ᱡᱮᱢᱚᱱ ᱯᱷᱩᱞᱳ ᱡᱷᱟᱱᱚᱣᱟᱜ ᱠᱟᱛᱷᱟ ᱫᱚ ᱵᱟᱝ ᱵᱚᱱ ᱦᱤᱲᱤᱧ ᱫᱟᱲᱮᱭᱟᱜᱼᱟ᱾ ᱚᱱᱠᱟ ᱜᱮ ᱚᱱᱟ ᱦᱤᱥᱟᱹᱵ ᱛᱮᱜᱮ ᱛᱤᱦᱤᱧ ᱫᱚ ᱦᱟᱸᱜ ᱱᱤᱭᱟᱹ ᱦᱩᱞ ᱢᱟᱦᱟ ᱨᱮᱱᱟᱜ ᱯᱟᱨᱚᱢᱮᱱ ᱵᱟᱨ ᱯᱮ ᱢᱟᱦᱟ ᱥᱮ ᱫᱤᱱ ᱫᱚ ᱠᱚᱲᱟ ᱦᱚᱯᱚᱱᱤᱧ ᱟᱹᱜᱩ ᱞᱮᱫ ᱠᱚᱣᱟ ᱥᱮ ᱟᱵᱚ ᱵᱟᱵᱟ ᱛᱟᱠᱚᱧ ᱟᱹᱜᱩ ᱞᱮᱫ ᱠᱚᱣᱟ᱾ ᱛᱤᱦᱤᱧ ᱫᱚ ᱢᱩᱪᱟᱹᱫ ᱫᱤᱱ ᱨᱮᱫᱚ ᱠᱤᱱᱛᱩ ᱱᱩᱠᱩ ᱛᱤᱨᱞᱟᱹ ᱠᱚᱣᱟᱜ ᱫᱟᱣ ᱤᱧ ᱮᱢ ᱠᱟᱫᱟ᱾ ᱚᱱᱟ ᱦᱤᱥᱟᱹᱵ ᱛᱮᱫᱚ ᱠᱤᱱᱛᱩ ᱚᱠᱚᱭ ᱜᱮ ᱵᱟᱯᱮ ᱢᱮᱱ ᱫᱟᱲᱮᱭᱟᱹᱧᱟ ᱡᱮ ᱛᱤᱨᱞᱟᱹ ᱦᱚᱯᱚᱱ ᱫᱚ ᱵᱟᱝ ᱤᱧ ᱥᱚᱸᱜᱮ ᱞᱮᱫ ᱠᱚᱣᱟ᱾ ᱛᱤᱦᱤᱧ ᱵᱟᱨ ᱦᱚᱲ ᱟᱵᱚ ᱥᱟᱛᱮ ᱦᱮᱱᱟᱜ ᱠᱤᱱᱟ, ᱡᱚᱵᱟ ᱢᱩᱨᱢᱩ, ᱡᱟᱦᱟᱸᱭ ᱫᱚ ᱦᱟᱸᱜ All India Santal Writer Association ᱨᱮᱱ ᱪᱮᱭᱟᱨᱢᱮᱱ ᱠᱟᱱᱟᱭ, ᱟᱨ ᱢᱤᱫᱴᱮᱱ ᱢᱟᱱᱚᱛᱟᱱᱤ ᱡᱚᱭᱚᱱᱛᱤ ᱢᱩᱨᱢᱩ ᱦᱮᱱᱟᱭ ᱛᱟᱵᱚᱱᱟ, ᱡᱟᱦᱟᱸᱭ ᱫᱚ ᱢᱟᱪᱮᱛ ᱠᱟᱱ ᱛᱟᱵᱚᱱᱟᱭ᱾ ᱟᱫᱚ ᱱᱤᱛᱚᱜ ᱫᱚ ᱜᱟᱞᱚᱪ ᱵᱚᱱ ᱟᱸᱡᱚᱢᱟ ᱢᱟᱪᱮᱛᱟᱹᱱᱤ ᱡᱚᱭᱚᱱᱛᱤ ᱢᱩᱨᱢᱩᱣᱟᱜ ᱱᱤᱭᱟᱹ ᱦᱩᱞ ᱪᱮᱛᱟᱱ ᱨᱮ ᱜᱟᱞᱚᱪ᱾ ᱦᱩᱞ ᱪᱮᱫᱟᱜ ᱦᱩᱭ ᱞᱮᱱᱟ, ᱦᱩᱞ ᱪᱮᱫ ᱠᱷᱟᱹᱛᱤᱨ ᱛᱮ ᱱᱩᱠᱩ ᱟᱵᱚ ᱥᱟᱱᱛᱟᱲ ᱜᱟᱛᱟᱠ ᱨᱮᱱ ᱦᱚᱲ ᱤᱝᱨᱮᱡᱽ ᱥᱟᱛᱮ, ᱩᱱᱠᱩ ᱠᱚ ᱵᱟᱰᱟᱭ ᱜᱮᱭᱟ ᱟᱞᱮ ᱤᱝᱨᱮᱡᱽ ᱥᱟᱛᱮ ᱞᱟᱹᱲᱦᱟᱹᱭ ᱨᱮ ᱵᱟᱝᱞᱮ ᱫᱟᱲᱮᱭᱟᱜᱼᱟ, ᱥᱮ ᱤᱝᱨᱮᱡᱽ ᱠᱚᱣᱟᱜ ᱥᱮᱸᱜᱮᱞ ᱴᱩᱴᱤ ᱥᱟᱶ ᱟᱞᱮᱭᱟᱜ ᱟᱜ ᱟᱹᱯᱟᱹᱲᱤ ᱵᱟᱝ ᱫᱟᱲᱮᱭᱟᱜᱼᱟ, ᱮᱱᱦᱚᱸ ᱪᱮᱫᱟᱜ, ᱪᱮᱫ ᱠᱟᱠᱷᱟᱱ ᱛᱮ ᱱᱤᱭᱟᱹ ᱥᱟᱱᱛᱟᱞ ᱢᱟᱭᱟᱝ ᱞᱚᱞᱚᱭᱮᱱ ᱛᱟᱠᱚᱣᱟ ᱟᱨ ᱱᱩᱠᱩ ᱤᱝᱨᱮᱡᱽ ᱵᱤᱨᱩᱫᱽ ᱨᱮᱠᱚ ᱛᱟᱯᱟᱢ ᱛᱩᱯᱩᱡ ᱨᱮᱠᱚ ᱪᱟᱞᱟᱣ ᱮᱱᱟ? ᱚᱱᱟ ᱜᱟᱞᱚᱪ ᱞᱟᱹᱜᱤᱫ ᱛᱮ ᱛᱮᱦᱮᱧ ᱟᱵᱚ ᱥᱟᱢᱟᱝ ᱨᱮᱭ ᱥᱟᱢᱟᱝᱚᱜ ᱠᱟᱱᱟ ᱡᱚᱭᱚᱱᱛᱤ ᱢᱩᱨᱢᱩ ᱵᱟᱥᱠᱮ᱾ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ, ᱟᱢ ᱢᱟ ᱟᱢᱟᱜ ᱜᱟᱞᱚᱪ ᱛᱷᱚᱲᱟ ᱫᱚᱦᱚᱭ ᱛᱟᱢ᱾ ᱢᱮᱢ, ᱟᱸᱡᱚᱢ ᱫᱟ? ᱦᱳᱭ, ᱟᱸᱡᱚᱢᱚᱜ ᱠᱟᱱᱟ᱾ ᱟᱪᱪᱷᱟ, ᱞᱟᱦᱟ ᱨᱮᱜᱤᱧ ᱞᱟᱹᱭ ᱩᱛᱟᱹᱨ ᱠᱟᱜ ᱜᱮ, ᱢᱮᱰᱟᱢᱟᱜ ᱛᱷᱚᱲᱟ ᱱᱮᱴᱣᱟᱨᱠ ᱛᱷᱚᱲᱟ ᱰᱤᱥᱴᱟᱵ ᱜᱮᱛᱟᱭ, ᱠᱟᱨᱚᱱ ᱫᱚ ᱟᱠᱚ ᱥᱮᱫ ᱦᱟᱸᱜ ᱫᱟᱜ ᱡᱟᱹᱲᱤ ᱥᱮ ᱥᱮᱨᱢᱟ ᱡᱟᱹᱲᱤ ᱡᱟᱦᱟᱸ ᱠᱚ ᱢᱮᱱ, ᱚᱱᱟ ᱛᱷᱚᱲᱟ ᱟᱹᱰᱤ ᱠᱟᱡᱟᱠ ᱜᱮ ᱪᱟᱞᱟᱜ ᱠᱟᱱᱟ, ᱚᱱᱟ ᱠᱷᱟᱹᱛᱤᱨ ᱛᱮ ᱛᱷᱚᱲᱟ ᱱᱮᱴᱣᱟᱨᱠ ᱰᱤᱥᱴᱟᱵ ᱜᱮᱛᱟᱭᱟ᱾ ᱡᱩᱫᱤ ᱦᱟᱸᱜ ᱵᱟᱭ ᱪᱟᱱᱥ ᱡᱩᱫᱤ ᱠᱟᱛᱷᱟ ᱵᱟᱝ ᱟᱸᱡᱚᱢᱚᱜ ᱛᱟᱭᱟ, ᱚᱱᱟ ᱞᱟᱹᱜᱤᱫ ᱛᱮᱫᱚ ᱡᱚᱛᱚ ᱦᱚᱲ ᱵᱚᱱ, ᱤᱧ ᱦᱚᱸ ᱵᱚᱞᱮ ᱯᱮ ᱤᱠᱟᱹ ᱠᱟᱹᱧᱟ᱾ ᱢᱟ ᱢᱮᱰᱟᱢ, ᱦᱩᱞ ᱪᱮᱛᱟᱱ ᱨᱮ ᱱᱤᱛᱚᱜ ᱢᱤᱫᱴᱮᱱ ᱛᱷᱩᱛᱤ᱾ ᱥᱟᱱᱟᱢ ᱠᱚ ᱥᱤᱸᱜᱟᱹᱲ ᱵᱮᱲᱟ ᱱᱚᱣᱟ ᱜᱩᱜᱩᱞ ᱢᱤᱴ ᱨᱮ ᱦᱩᱞᱥᱟᱹᱭ ᱡᱚᱦᱟᱨ ᱵᱟᱲᱟᱭ ᱦᱚᱪᱚ ᱠᱟᱛᱮ, ᱱᱚᱜᱼᱚᱭ ᱛᱮᱦᱮᱧ ᱵᱟᱫ ᱜᱟᱯᱟ ᱜᱮ ᱟᱵᱚᱣᱟᱜ ᱡᱟᱦᱟᱸ ᱦᱩᱞ ᱢᱟᱦᱟ ᱜᱚᱴᱟ ᱫᱤᱥᱚᱢ ᱡᱟᱠᱟᱛ ᱥᱮ ᱫᱷᱟᱹᱨᱛᱤ ᱡᱟᱠᱟᱛ ᱦᱟᱸᱜ ᱠᱚ ᱢᱟᱱᱟᱣᱟ, ᱚᱱᱟ ᱞᱟᱦᱟ ᱨᱮᱜᱮ ᱢᱤᱫ ᱜᱩᱜᱩᱞ ᱢᱤᱴ ᱛᱟᱞᱟᱛᱮ ᱟᱵᱚ ᱱᱚᱣᱟ ᱠᱟᱛᱷᱟ ᱜᱟᱞᱚᱪ ᱨᱮᱱᱟᱜ ᱵᱚᱱ ᱨᱤᱠᱟᱹᱭᱮᱫᱟ᱾ ᱛᱚ ᱱᱚᱰᱮ ᱤᱧ ᱦᱚᱸ ᱫᱟᱣ ᱤᱧ ᱧᱟᱢ ᱟᱠᱟᱫ ᱛᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱛᱟᱦᱞᱮ ᱱᱚᱜᱼᱚᱭ ᱡᱮ ᱦᱩᱞ ᱠᱟᱛᱷᱟ ᱵᱚᱱ ᱢᱮᱱ ᱮᱫᱟ, ᱛᱟᱦᱞᱮ ᱦᱩᱞ ᱢᱮᱱ ᱢᱟᱲᱟᱝ ᱦᱩᱞ ᱚᱠᱟ ᱠᱚ ᱢᱮᱛᱟᱜ ᱠᱟᱱᱟ, ᱱᱚᱣᱟ ᱨᱮᱱᱟᱜ ᱟᱵᱚ ᱢᱮᱱᱮᱫ ᱵᱟᱰᱟᱭ ᱞᱟᱜᱟᱣ ᱵᱚᱱᱟ᱾ ᱥᱮ ᱦᱩᱞ ᱫᱚ ᱪᱮᱫ ᱠᱟᱱᱟ? ᱦᱩᱞ ᱠᱟᱛᱷᱟ ᱨᱮᱱᱟᱜ ᱟᱹᱲᱟᱹ ᱫᱚ ᱡᱩᱫᱤ ᱦᱩᱰᱤᱧ ᱜᱮ ᱨᱮᱦᱚᱸ, ᱱᱚᱣᱟ ᱠᱟᱛᱷᱟ ᱨᱮᱱᱟᱜ ᱢᱮᱱᱮᱫ ᱫᱚ ᱟᱹᱰᱤ ᱠᱷᱟᱸᱫᱽᱨᱤ ᱜᱮᱭᱟ᱾ ᱱᱚᱣᱟ ᱦᱩᱞ ᱠᱟᱛᱷᱟ ᱫᱚ ᱢᱤᱫ ᱠᱟᱛᱷᱟ ᱛᱮ ᱞᱟᱹᱭ ᱫᱚ ᱟᱹᱰᱤ ᱟᱡᱷᱟᱴ ᱜᱮᱭᱟ᱾ ᱮᱱᱦᱚᱸ ᱢᱤᱫ ᱠᱟᱛᱷᱟ ᱛᱮ ᱞᱟᱹᱭ ᱞᱮᱠᱷᱟᱱ ᱱᱚᱣᱟ ᱦᱩᱞ ᱨᱮᱱᱟᱜ ᱢᱮᱱᱮᱫ ᱫᱚ ᱞᱟᱹᱲᱦᱟᱹᱭ ᱠᱟᱱᱟ ᱟᱨ ᱵᱟᱝᱞᱟ ᱛᱮᱫᱚ ᱵᱤᱫᱽᱨᱳᱦᱚ ᱠᱟᱱᱟ᱾ ᱟᱸᱡᱚᱢᱚᱜ ᱠᱟᱱᱟ? ᱦᱮᱸ ᱢᱮᱢ, ᱟᱸᱡᱚᱢᱚᱜ ᱠᱟᱱᱟ, ᱟᱸᱡᱚᱢᱚᱜ ᱠᱟᱱᱟ ᱢᱮᱰᱟᱢ, ᱨᱚᱲ ᱢᱮ᱾ ᱢᱮᱱᱠᱷᱟᱱ ᱠᱩᱠᱞᱤ ᱦᱤᱡᱩᱜᱼᱟ, ᱱᱚᱣᱟ ᱞᱟᱹᱲᱦᱟᱹᱭ ᱥᱮ ᱵᱤᱫᱽᱨᱳᱦᱚ ᱫᱚ ᱪᱮᱫᱟᱜ ᱦᱩᱭ ᱞᱮᱱᱟ? ᱟᱨ ᱚᱠᱚᱭ ᱠᱚ ᱥᱟᱶᱜᱮ ᱵᱟᱝ ᱱᱚᱣᱟ ᱞᱟᱹᱲᱦᱟᱹᱭ ᱦᱩᱭ ᱞᱮᱱᱟ? ᱱᱚᱣᱟ ᱨᱮᱱᱟᱜ ᱛᱮᱞᱟ ᱨᱮ ᱞᱟᱹᱭ ᱜᱟᱱᱚᱜᱼᱟ ᱡᱮ ᱟᱵᱚ ᱟᱹᱫᱤᱵᱟᱹᱥᱤ ᱥᱟᱱᱛᱟᱲ ᱫᱚ ᱢᱟᱹᱱᱢᱤ ᱠᱟᱱᱟ ᱵᱚᱱ᱾ ᱵᱤᱨ ᱵᱩᱨᱩ ᱜᱟᱰᱟ ᱢᱩᱰᱩ ᱢᱟᱜ ᱥᱟᱯᱷᱟ ᱠᱟᱛᱮ ᱪᱟᱥ ᱞᱟᱹᱜᱤᱫ ᱡᱩᱢᱤ ᱵᱚᱱ ᱛᱮᱭᱟᱨ ᱞᱮᱫᱟ᱾ ᱦᱚᱲᱢᱚ ᱫᱟᱲᱮ ᱠᱷᱟᱴᱟᱣ ᱠᱟᱛᱮ ᱱᱟᱯᱟᱭ ᱛᱮ ᱜᱤᱨᱟᱹᱵᱟᱥ ᱮᱛᱚᱦᱚᱵ ᱨᱮᱱᱟᱜ ᱵᱚᱱ ᱨᱤᱠᱟᱹ ᱞᱮᱫᱟ᱾ ᱴᱷᱤᱠ ᱱᱚᱝᱠᱟᱱ ᱚᱠᱛᱚ ᱨᱮ, ᱴᱷᱤᱠ ᱱᱚᱝᱠᱟᱱ ᱚᱠᱛᱚ ᱨᱮᱜᱮ ᱦᱮᱡ ᱥᱮᱴᱮᱨᱮᱱᱟ ᱡᱤᱭᱚᱱ ᱨᱮ ᱫᱩᱠ ᱨᱮᱱᱟᱜ ᱦᱮᱸᱫᱮ ᱨᱤᱢᱤᱞ, ᱢᱮᱱᱫᱚ ᱡᱳᱛᱫᱟᱨ, ᱡᱩᱢᱤᱫᱟᱨ, ᱢᱚᱦᱟᱡᱚᱱ ᱟᱨ ᱤᱝᱨᱮᱡᱽ ᱠᱚ, ᱩᱱᱠᱩ ᱯᱩᱨ ᱦᱟᱨᱛᱟ ᱠᱚᱣᱟᱜ ᱱᱟᱦᱟᱪᱟᱨ, ᱨᱚᱰᱚᱡ ᱠᱚᱪᱞᱚᱱ ᱟᱨ ᱟᱵᱚ ᱪᱮᱛᱟᱱ ᱨᱮ ᱮᱛᱚᱦᱚᱵ ᱮᱱᱟ᱾ ᱮᱢᱚᱱ ᱪᱮᱫ ᱛᱤᱨᱞᱟᱹ ᱠᱚᱣᱟᱜ ᱢᱟᱹᱱ ᱤᱡᱽᱡᱚᱛ ᱪᱮᱛᱟᱱ ᱨᱮ ᱞᱚᱠᱟᱜᱷᱩᱴᱤ ᱠᱷᱳᱞ ᱠᱚ ᱮᱛᱚᱦᱚᱵ ᱠᱮᱫᱟ᱾ ᱵᱟᱹᱭ ᱵᱟᱹᱭᱛᱮ ᱥᱟᱥᱮᱛ ᱠᱚᱪᱞᱚᱱ ᱱᱟᱦᱟᱪᱟᱨ ᱵᱟᱹᱲᱛᱤ ᱤᱫᱤᱭᱮᱱᱟ᱾ ᱱᱚᱝᱠᱟᱱᱟᱜ ᱵᱟᱹᱲᱤᱡ ᱵᱤᱨᱩᱫᱽ ᱨᱮ ᱟᱵᱚᱨᱮᱱ ᱦᱩᱞᱜᱟᱹᱨᱤᱭᱟᱹ, ᱟᱵᱚᱨᱮᱱ ᱫᱤᱞᱜᱟᱹᱨᱤᱭᱟᱹ, ᱟᱵᱚᱨᱮᱱ ᱵᱤᱨ ᱵᱟᱱᱴᱟ ᱥᱤᱫᱩ ᱠᱟᱹᱱᱩ ᱛᱷᱤᱨ ᱵᱟᱝᱠᱤᱱ ᱛᱟᱦᱮᱸ ᱫᱟᱲᱮᱭᱟᱫᱟ᱾ ᱩᱱᱠᱤᱱᱟᱜ ᱢᱟᱭᱟᱢ ᱥᱤᱨ ᱥᱤᱨ ᱛᱮ ᱪᱷᱚᱱᱴᱟᱞ ᱨᱟᱠᱟᱵ, ᱪᱷᱚᱱᱴᱟᱞ ᱟᱬᱜᱚ ᱮᱛᱚᱦᱚᱵ ᱮᱱᱟ᱾ ᱩᱱᱠᱤᱱ ᱠᱤᱱ ᱜᱚᱴᱟ ᱠᱮᱫᱟ, ᱱᱚᱝᱠᱟᱱ ᱛᱤᱨᱞᱟᱹ ᱪᱮᱛᱟᱱ ᱱᱟᱦᱟᱪᱟᱨ, ᱟᱵᱚ ᱪᱮᱛᱟᱱ ᱨᱚᱰᱚᱡ ᱠᱚᱪᱞᱚᱱ ᱡᱩᱫᱤ ᱦᱩᱭ ᱤᱫᱤᱜᱼᱟ, ᱛᱟᱦᱞᱮ ᱠᱷᱟᱱ ᱟᱵᱚᱣᱟᱜ ᱚᱥᱛᱤᱛᱛᱚ ᱪᱮᱫ ᱦᱚᱸ ᱵᱟᱝ ᱛᱟᱦᱮᱱᱟ᱾ ᱚᱱᱟᱛᱮ ᱩᱱᱠᱤᱱ ᱠᱤᱱ ᱜᱚᱴᱟ ᱠᱮᱫᱟ, ᱱᱚᱣᱟ ᱵᱤᱨᱩᱫᱽ ᱨᱮ ᱯᱨᱚᱛᱤᱵᱟᱫ ᱨᱮᱱᱟᱜ ᱞᱟᱹᱠᱛᱤ ᱠᱟᱱᱟ᱾ ᱚᱱᱟᱛᱮ ᱩᱱᱠᱤᱱ 1855 ᱥᱟᱞ ᱨᱮᱱᱟᱜ ᱱᱚᱣᱟ 30ᱥᱮ ᱡᱩᱱ ᱦᱤᱞᱳᱜ ᱥᱟᱱᱟᱢ ᱠᱚ ᱟᱹᱛᱩ ᱟᱹᱛᱩ, ᱫᱤᱥᱚᱢ ᱫᱤᱥᱚᱢ ᱥᱟᱨᱡᱚᱢ ᱰᱟᱹᱨᱣᱟᱹᱜ ᱠᱩᱞ ᱠᱟᱛᱮ ᱱᱮᱣᱛᱟ ᱜᱤᱨᱟᱹ ᱠᱤᱱ ᱵᱷᱮᱡᱟ ᱠᱮᱫᱟ ᱡᱮ ᱱᱚᱣᱟ ᱵᱤᱨᱩᱫᱽ ᱨᱮ ᱟᱵᱚ ᱦᱩᱞ ᱵᱚᱱ ᱡᱟᱹᱨᱤᱭᱟ ᱥᱮ ᱞᱟᱹᱲᱦᱟᱹᱭᱟᱵᱚᱱ᱾ ᱢᱤᱫᱴᱟᱝ ᱡᱟᱹᱛᱤ ᱥᱮ ᱢᱤᱫᱴᱟᱝ ᱥᱚᱢᱟᱡᱽ ᱥᱮ ᱢᱤᱫᱴᱟᱝ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱛᱤᱱᱟᱹᱜ ᱱᱟᱦᱟᱪᱟᱨ ᱨᱚᱰᱚᱡ ᱠᱚᱪᱞᱚᱱ ᱦᱩᱭ ᱞᱮᱱᱠᱷᱟᱱ ᱱᱚᱝᱠᱟᱱᱟᱜ ᱢᱤᱫᱴᱟᱝ ᱯᱟᱱᱛᱷᱟ ᱠᱚ ᱟᱯᱱᱟᱨ ᱫᱟᱲᱮᱭᱟᱜᱼᱟ ᱥᱮ ᱱᱚᱝᱠᱟᱱᱟᱜ ᱯᱟᱱᱛᱷᱟ ᱠᱚ ᱦᱟᱛᱟᱣ ᱫᱟᱲᱮᱭᱟᱜᱼᱟ᱾ ᱱᱚᱝᱠᱟᱱᱟᱜ ᱱᱚᱰᱮ ᱠᱷᱚᱱ ᱟᱵᱚ ᱱᱚᱝᱠᱟᱱᱟᱜ ᱪᱤᱱᱛᱟᱹ ᱵᱷᱟᱵᱽᱱᱟ ᱞᱟᱹᱠᱛᱤ ᱠᱟᱱᱟ᱾ ᱛᱮᱦᱮᱧ ᱡᱟᱦᱟᱸᱭ ᱥᱤᱫᱩ ᱠᱟᱹᱱᱩ ᱪᱟᱸᱫᱽ ᱵᱷᱟᱭᱨᱳᱣᱟᱜ ᱠᱟᱛᱷᱟ ᱱᱚᱰᱮ ᱧᱟᱢ ᱮᱫᱟ ᱵᱚᱱ ᱟᱵᱚᱣᱟᱜ ᱱᱚᱣᱟ ᱦᱩᱞ ᱨᱮᱱᱟᱜ ᱱᱟᱜᱟᱢ ᱨᱮ, ᱛᱮᱦᱮᱧ ᱱᱚᱰᱮ ᱥᱩᱫᱷᱩ ᱩᱱᱠᱩ ᱥᱩᱢᱩᱝ ᱫᱚ ᱵᱟᱝ, ᱛᱮᱦᱮᱧ ᱱᱚᱣᱟ ᱞᱟᱹᱲᱦᱟᱹᱭ ᱨᱮ ᱯᱷᱩᱞᱳ ᱡᱷᱟᱱᱳ ᱛᱤᱨᱞᱟᱹ ᱠᱚᱦᱚᱸ ᱵᱟᱝ ᱠᱚ ᱛᱟᱭᱱᱚᱢ ᱞᱮᱱᱟ᱾ ᱡᱟᱦᱟᱸ ᱞᱮᱠᱟᱱᱟᱜ ᱥᱟᱯᱟᱵ, ᱵᱤᱱᱴᱤ, ᱴᱟᱸᱜᱟ, ᱫᱟᱛᱨᱚᱢ, ᱠᱟᱹᱴᱟᱹᱨᱤ, ᱥᱟᱱᱟᱢ ᱠᱚ ᱥᱟᱯᱟᱵ ᱟᱛᱮᱫ ᱩᱱᱠᱩ ᱦᱚᱸ ᱞᱟᱹᱲᱦᱟᱹᱭ ᱨᱮᱠᱚ ᱟᱬᱜᱚ ᱞᱮᱱᱟ᱾ ᱱᱚᱣᱟ ᱞᱟᱹᱲᱦᱟᱹᱭ ᱨᱮ ᱩᱱᱠᱩᱣᱟᱜ ᱵᱚᱛᱚᱨ ᱛᱟᱦᱮᱸ ᱠᱟᱱ ᱨᱮᱦᱚᱸ, ᱚᱱᱟ ᱠᱷᱚᱱ ᱡᱟᱹᱥᱛᱤ ᱵᱚᱛᱚᱨ ᱛᱟᱦᱮᱸ ᱠᱟᱱᱟ ᱟᱞᱮ ᱪᱮᱛᱟᱱ ᱨᱮ ᱤᱝᱨᱮᱡᱽ ᱡᱳᱛᱫᱟᱨ ᱡᱚᱢᱤᱫᱟᱨ ᱠᱚᱣᱟᱜ ᱱᱟᱦᱟᱪᱟᱨ ᱠᱚᱪᱞᱚᱱ ᱛᱮ ᱟᱞᱮᱭᱟᱜ ᱚᱥᱛᱤᱛᱛᱚ ᱜᱮ ᱵᱟᱝ ᱛᱟᱦᱮᱱᱟ᱾ ᱢᱤᱫ ᱫᱤᱱ ᱟᱞᱮ ᱱᱚᱣᱟ ᱟᱞᱮᱭᱟᱜ ᱱᱟᱜᱟᱢ ᱟᱨ ᱟᱜᱟᱢ ᱢᱮᱱᱛᱮ ᱪᱮᱫ ᱜᱮ ᱵᱟᱝ ᱛᱟᱦᱮᱱᱟ᱾ ᱚᱱᱟᱛᱮ ᱩᱱᱠᱩ 1855 ᱥᱟᱞ ᱨᱮ ᱱᱚᱣᱟ ᱦᱩᱞ ᱠᱚ ᱡᱟᱹᱨᱤ ᱞᱮᱫᱟ, ᱡᱟᱦᱟᱸ ᱨᱮᱫᱚ ᱦᱟᱡᱟᱨ ᱦᱟᱡᱟᱨ ᱞᱟᱠᱷ ᱢᱟᱹᱱᱢᱤᱭᱟᱜ ᱡᱤᱣᱤ ᱵᱟᱹᱛᱤ ᱤᱲᱤᱡ ᱞᱮᱱᱟ, ᱡᱟᱦᱟᱸ ᱨᱮᱫᱚ ᱢᱟᱭᱟᱢ ᱜᱟᱰᱟ ᱞᱤᱸᱜᱤ ᱞᱮᱱᱟ, ᱡᱟᱦᱟᱸ ᱨᱮ ᱤᱝᱨᱮᱡᱽ ᱠᱚᱣᱟᱜ ᱵᱟᱱᱫᱩᱠ ᱜᱩᱞᱤ ᱥᱮ ᱵᱟᱱᱫᱩᱠ ᱴᱩᱴᱤ ᱥᱟᱶ ᱥᱟᱨ ᱟᱹᱯᱟᱹᱲᱤ ᱨᱮᱱᱟᱜ ᱠᱳᱱᱳ ᱛᱩᱞᱚᱱᱟ ᱜᱮ ᱵᱟᱝ ᱦᱩᱭᱩᱜᱼᱟ᱾ ᱮᱱᱦᱚᱸ ᱪᱮᱫᱟᱜ ᱥᱤᱫᱩ ᱠᱟᱹᱱᱩ, ᱵᱤᱨᱥᱟ ᱢᱩᱱᱰᱟ, ᱪᱟᱸᱫᱽ ᱵᱷᱳᱭᱨᱚᱵ, ᱯᱷᱩᱞᱳ ᱡᱷᱟᱱᱩ ᱱᱚᱣᱟ ᱞᱟᱹᱲᱦᱟᱹᱭ ᱨᱮᱠᱚ ᱫᱚᱱ ᱠᱷᱟᱸᱫᱽᱞᱮ ᱞᱮᱱᱟ? ᱛᱮᱦᱮᱧ ᱡᱩᱫᱤ ᱟᱵᱚ ᱱᱚᱣᱟ ᱵᱚᱱ ᱦᱩᱫᱤᱥᱟ, ᱛᱮᱦᱮᱧ ᱡᱩᱫᱤ ᱟᱵᱚ ᱱᱤᱛ ᱨᱮᱱ ᱡᱟᱦᱟᱸᱭ ᱡᱮᱱᱟᱨᱮᱥᱚᱱ ᱠᱚ, ᱱᱤᱛ ᱨᱮᱱ ᱡᱟᱦᱟᱸ ᱢᱟᱹᱭ ᱵᱟᱹᱵᱩ ᱠᱚ, ᱱᱤᱛ ᱨᱮᱱ ᱥᱚᱢᱟᱡᱽ ᱥᱩᱥᱟᱹᱨᱤᱭᱟᱹ ᱠᱚ, ᱥᱚᱢᱟᱡᱽ ᱫᱚᱨᱚᱫᱤᱭᱟᱹ ᱫᱚᱠᱚ ᱡᱩᱫᱤ ᱱᱚᱣᱟ ᱵᱚᱱ ᱩᱭᱦᱟᱹᱨᱟ, ᱥᱟᱹᱨᱤᱜᱮ ᱠᱤ ᱟᱵᱚᱣᱟᱜ ᱢᱟᱭᱟᱢ ᱵᱟᱝ ᱞᱚᱞᱚᱜᱼᱟ? ᱥᱩᱫᱷᱩ ᱦᱩᱞ ᱢᱟᱱᱮ ᱢᱤᱫᱴᱤᱡ ᱵᱤᱫᱽᱨᱳᱦᱚ ᱥᱮ ᱢᱤᱫᱴᱮᱡ ᱞᱟᱹᱲᱦᱟᱹᱭ ᱠᱟᱛᱷᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱞᱟᱹᱲᱦᱟᱹᱭ ᱢᱮᱱ ᱞᱮᱠᱷᱟᱱ ᱜᱮ ᱡᱮ ᱢᱤᱫᱴᱤᱡ ᱦᱩᱞ ᱦᱩᱭᱩᱜᱼᱟ ᱥᱮ ᱚᱱᱠᱟᱱᱟᱜ ᱫᱚ ᱵᱟᱝ ᱠᱟᱱᱟ᱾ ᱱᱚᱣᱟ ᱞᱟᱹᱲᱦᱟᱹᱭ ᱨᱮᱱᱟᱜ ᱠᱷᱟᱸᱫᱽᱨᱤ ᱥᱮ ᱱᱚᱣᱟ ᱨᱮᱱᱟᱜ ᱡᱟᱦᱟᱸ ᱢᱮᱱᱮᱛ, ᱱᱚᱣᱟ ᱫᱚ ᱟᱹᱰᱤ ᱵᱷᱮᱜᱟᱨ ᱜᱮᱭᱟ᱾ ᱛᱟᱦᱞᱮ ᱡᱩᱫᱤ ᱵᱚᱱ ᱢᱮᱱᱟ ᱞᱟᱹᱲᱦᱟᱹᱭ ᱢᱟᱱᱮ ᱜᱮ ᱡᱩᱫᱤ ᱵᱤᱫᱽᱨᱳᱦᱚ ᱥᱮ ᱦᱩᱞ ᱠᱟᱱᱟ, ᱛᱟᱦᱞᱮ ᱠᱷᱟᱱ ᱢᱤᱫᱴᱮᱱ ᱜᱷᱟᱨᱚᱸᱡᱽ ᱨᱮ ᱡᱩᱫᱤ ᱞᱟᱹᱲᱦᱟᱹᱭ ᱦᱩᱭᱩᱜᱼᱟ, ᱚᱱᱟ ᱦᱚᱸᱛᱚ ᱵᱤᱫᱽᱨᱳᱦᱚ ᱠᱟᱱᱟ᱾ ᱢᱮᱱᱠᱷᱟᱱ ᱵᱟᱝ, ᱱᱚᱣᱟ ᱫᱚ ᱦᱩᱭᱩᱜ ᱠᱟᱱᱟ ᱢᱤᱫᱴᱤᱡ ᱢᱩᱥᱴᱤᱢᱮᱭᱚ, ᱢᱤᱫᱴᱮᱱ ᱜᱷᱟᱨᱚᱸᱡᱽ ᱪᱮᱛᱟᱱ ᱨᱮ ᱡᱟᱦᱟᱸ ᱟᱱᱟᱴ ᱥᱤᱨᱡᱟᱹᱜ ᱠᱟᱱᱟ, ᱚᱱᱟ ᱫᱚ ᱦᱩᱞ ᱵᱟᱝ ᱦᱩᱭ ᱫᱟᱲᱮᱭᱟᱜᱼᱟ᱾ ᱡᱟᱦᱟᱸ ᱫᱚ ᱢᱤᱫᱴᱟᱝ ᱡᱟᱹᱛᱤ, ᱢᱤᱫᱴᱟᱝ ᱜᱟᱛᱟᱠ ᱨᱮᱱ ᱢᱟᱹᱱᱢᱤ ᱪᱮᱛᱟᱱ ᱨᱮ ᱠᱚᱰᱚᱡ ᱨᱚᱰᱚᱡ ᱠᱚᱪᱞᱚᱱ, ᱱᱟᱦᱟᱪᱟᱨ, ᱥᱤᱭᱟᱹ ᱡᱟᱹᱨᱤ ᱠᱚᱪᱞᱚᱱ ᱛᱮ ᱢᱟᱹᱱᱢᱤ ᱠᱚ ᱡᱮᱨᱵᱟᱨ ᱪᱟᱵᱟᱜ ᱠᱟᱱᱟ᱾ ᱡᱟᱦᱟᱸ ᱨᱮᱫᱚ ᱥᱤᱧ ᱧᱤᱫᱟᱹ ᱛᱤᱨᱞᱟᱹ ᱠᱚᱣᱟᱜ ᱜᱚᱜᱚ ᱟᱧᱪᱟᱨ ᱠᱚᱲᱟᱢ ᱪᱮᱛᱟᱱ ᱨᱮ ᱠᱷᱚᱱ ᱦᱟᱹᱥᱩᱨᱚᱜ ᱠᱟᱱᱟ, ᱡᱟᱦᱟᱸ ᱨᱮᱫᱚ ᱩᱱᱠᱩᱣᱟᱜ ᱢᱟᱹᱱ ᱤᱡᱽᱡᱚᱛ ᱢᱮᱱᱛᱮ ᱪᱮᱫ ᱜᱮ ᱵᱟᱝ ᱛᱟᱦᱮᱱ ᱠᱟᱱᱟ᱾ ᱱᱚᱝᱠᱟᱱᱟᱜ ᱚᱠᱛᱚ ᱨᱮ ᱥᱤᱫᱷᱩ ᱠᱟᱹᱱᱩ ᱞᱮᱠᱟᱱ ᱵᱤᱨ ᱵᱟᱭᱟᱨᱟᱜ ᱦᱚᱦᱚᱛᱮ ᱱᱚᱣᱟ ᱦᱩᱞ ᱦᱩᱭ ᱞᱮᱱᱟ᱾ ᱚᱱᱟ ᱦᱩᱞ ᱜᱮ, ᱚᱱᱟ ᱦᱩᱞ ᱨᱮ ᱤᱝᱨᱮᱡᱽ ᱵᱤᱨᱩᱫᱟᱜ ᱜᱩᱞᱤ ᱵᱟᱹᱨᱩᱫ ᱛᱮ ᱥᱤᱫᱷᱩᱭ ᱡᱤᱣᱤ ᱵᱟᱹᱛᱤ ᱤᱲᱤᱡ ᱞᱮᱱᱟ ᱟᱨ ᱠᱟᱹᱱᱦᱩ ᱫᱚᱠᱚ ᱯᱷᱟᱹᱥᱤ ᱞᱮᱫᱮᱭᱟ᱾ ᱟᱵᱚ ᱵᱚᱱ ᱵᱟᱲᱟᱭᱟ ᱠᱚᱢ ᱵᱮᱥᱤ ᱡᱚᱛᱚ ᱜᱮ ᱡᱮ ᱦᱩᱞ ᱨᱮᱱᱟᱜ ᱱᱟᱜᱟᱢ ᱥᱮ ᱦᱩᱞ ᱫᱚ ᱪᱮᱫᱟᱜ ᱠᱟᱱᱟ᱾ ᱮᱱᱛᱮ ᱨᱮᱦᱚᱸᱧ ᱢᱮᱱᱟ, ᱱᱤᱛᱟᱜ ᱡᱩᱜᱽ ᱨᱮ ᱥᱮ ᱱᱤᱛ ᱟᱵᱚᱣᱟᱜ ᱡᱟᱦᱟᱸ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱩᱫᱤ ᱡᱟᱦᱟᱸᱭ ᱠᱚ ᱦᱩᱞ ᱨᱮᱱᱟᱜ ᱵᱟᱨᱮᱛᱮ ᱥᱮ ᱦᱩᱞ ᱨᱮᱱᱟᱜ ᱛᱮᱛᱮᱫ ᱪᱮᱫ ᱠᱟᱱᱟ, ᱦᱩᱞ ᱨᱮᱱᱟᱜ ᱵᱤᱥᱚᱭ ᱵᱚᱥᱛᱩ ᱜᱮ ᱵᱟᱝ ᱪᱮᱫ ᱠᱟᱱᱟ, ᱪᱮᱫᱟᱜ ᱜᱮ ᱵᱟᱝ ᱦᱩᱞ ᱦᱩᱭ ᱞᱮᱱᱟ, ᱱᱚᱣᱟ ᱡᱩᱫᱤ ᱱᱤᱛ ᱦᱚᱸ ᱵᱟᱵᱚᱱ ᱵᱟᱲᱟᱭᱟ, ᱩᱱᱠᱩ ᱫᱚᱧ ᱢᱮᱛᱟ ᱠᱚᱣᱟ, ᱟᱯᱲᱮ ᱛᱮ ᱟᱯᱮ ᱠᱩᱞᱤᱜ ᱯᱮ᱾ ᱪᱮᱫᱟᱜ ᱟᱯᱮ ᱛᱮᱦᱮᱧ ᱱᱚᱣᱟ ᱦᱩᱞ ᱨᱮᱱᱟᱜ ᱛᱮᱛᱮᱫ ᱥᱮ ᱦᱩᱞ ᱜᱮ ᱵᱟᱝ ᱪᱮᱫ ᱠᱟᱱᱟ, ᱱᱚᱣᱟ ᱱᱤᱛ ᱦᱚᱸ ᱵᱟᱯᱮ ᱵᱩᱡᱽ ᱫᱟᱲᱮ ᱟᱠᱟᱫᱟ? ᱡᱟᱦᱟᱸ ᱦᱚᱛᱮᱡ ᱛᱮ ᱟᱵᱚ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱚᱭ ᱪᱤᱨ ᱥᱮ ᱡᱚᱭ ᱨᱮᱱᱟᱜ ᱠᱟᱛᱷᱟ ᱵᱚᱱ ᱢᱮᱱ ᱫᱟᱲᱮᱭᱟᱜ ᱠᱟᱱᱟ, ᱥᱮ ᱚᱱᱟ ᱵᱚᱱ ᱨᱟᱣᱟᱞ ᱫᱟᱲᱮᱭᱟᱜ ᱠᱟᱱᱟ, ᱚᱱᱟ ᱫᱚ ᱚᱠᱚᱭ ᱠᱷᱟᱹᱛᱤᱨ ᱛᱮ? ᱚᱱᱟ ᱫᱚ ᱚᱠᱚᱭ ᱠᱷᱟᱹᱛᱤᱨ ᱛᱮ? ᱛᱟᱦᱞᱮ ᱩᱱᱠᱩ ᱠᱚᱣᱟᱜ ᱮᱱᱮᱢ, ᱩᱱᱠᱩ ᱠᱚᱣᱟᱜ ᱚᱵᱚᱫᱟᱱ, ᱩᱱᱠᱩ ᱠᱚᱣᱟᱜ ᱜᱩᱱ ᱢᱚᱦᱤᱢᱟ ᱡᱩᱫᱤ ᱛᱮᱦᱮᱧ ᱵᱟᱝ ᱵᱚᱱ ᱩᱭᱦᱟᱹᱨ ᱫᱟᱲᱮᱭᱟᱜᱼᱟ, ᱛᱟᱦᱞᱮ ᱠᱷᱟᱱ ᱚᱠᱟ ᱞᱮᱠᱟᱱ ᱢᱟᱹᱱᱢᱤ ᱠᱟᱱᱟ ᱵᱚᱱ ᱟᱵᱚ ᱫᱚ? 30ᱮ ᱡᱩᱱ ᱦᱩᱞ ᱢᱟᱦᱟ ᱨᱮᱱᱟᱜ ᱠᱟᱛᱷᱟ ᱞᱟᱹᱭ ᱞᱮᱠᱷᱟᱱ ᱟᱹᱰᱤ ᱜᱮ ᱢᱟᱨᱟᱝᱟ, ᱢᱮᱱᱠᱷᱟᱱ ᱠᱚᱢ ᱵᱮᱥᱤ ᱥᱟᱱᱟᱢ ᱜᱮᱵᱚᱱ ᱵᱟᱲᱟᱭᱟ᱾ ᱚᱱᱟ ᱛᱚ ᱤᱧ ᱫᱚ ᱚᱱᱟ ᱤᱫᱤ ᱠᱟᱛᱮ ᱟᱨ ᱡᱟᱹᱥᱛᱤ ᱫᱚ ᱵᱟᱹᱧ ᱵᱤᱪᱷᱱᱟᱹᱣ ᱮᱫᱟ ᱥᱮ ᱵᱟᱹᱧ ᱞᱟᱹᱭ ᱮᱫᱟ᱾ ᱟᱹᱰᱤ ᱦᱚᱲ ᱜᱮ ᱱᱚᱣᱟ ᱤᱫᱤ ᱠᱟᱛᱮ ᱫᱚᱵᱚᱱ ᱵᱟᱲᱟᱭᱟ᱾ ᱛᱚ ᱱᱚᱜᱼᱚᱭ ᱡᱮ ᱤᱝᱨᱮᱡᱽ ᱠᱚ, ᱱᱚᱜᱼᱚᱭ ᱡᱮ ᱡᱚᱢᱤᱫᱟᱨ ᱠᱚ, ᱱᱚᱜᱼᱚᱭ ᱡᱮ ᱡᱳᱨ ᱡᱩᱞᱩᱢ ᱠᱟᱛᱮ ᱟᱵᱚ ᱪᱮᱛᱟᱱ ᱡᱟᱦᱟᱸ ᱚᱛᱛᱟᱪᱟᱨ, ᱱᱟᱦᱟᱪᱟᱨ, ᱨᱚᱰᱚᱡ ᱠᱚᱪᱞᱚᱱ ᱠᱚ ᱪᱟᱞᱟᱣᱮᱫ ᱛᱟᱦᱮᱸᱫ, ᱱᱚᱣᱟ ᱵᱤᱨᱩᱫᱽ ᱨᱮ ᱠᱚᱲᱟᱢ ᱚᱰᱟᱣ ᱠᱟᱛᱮ ᱩᱱᱠᱩᱣᱟᱜ ᱥᱮᱸᱜᱮᱞ ᱴᱩᱴᱤ ᱥᱟᱢᱟᱝ ᱨᱮ ᱟᱹᱠᱤᱱᱟᱜ ᱠᱚᱲᱟᱢ ᱠᱤᱱ ᱟᱲᱟᱣ ᱞᱮᱫᱟ, ᱡᱟᱦᱟᱸ ᱛᱮᱫᱚ ᱩᱱᱠᱤᱱᱟᱜ ᱠᱚᱲᱟᱢ ᱯᱟᱸᱡᱽᱨᱟ ᱜᱩᱞᱤᱛᱮ ᱡᱷᱟᱸᱡᱽᱨᱟᱜ ᱠᱟᱱ ᱨᱮᱦᱚᱸ ᱵᱚᱛᱚᱨ ᱵᱟᱝᱠᱤᱱ ᱟᱴᱠᱟᱨ ᱞᱮᱫᱟ᱾ ᱪᱮᱫᱟᱜ? ᱥᱩᱫᱷᱩ ᱡᱤᱣᱤ ᱠᱷᱚᱱ ᱦᱚᱸ ᱵᱟᱹᱲᱛᱤ ᱵᱚᱛᱚᱨᱟᱱ ᱡᱤᱱᱤᱥ ᱛᱟᱦᱮᱸ ᱠᱟᱱᱟ ᱛᱤᱨᱞᱟᱹ ᱪᱮᱛᱟᱱ ᱱᱟᱦᱟᱪᱟᱨ᱾ ᱵᱷᱤᱴᱟᱹ, ᱢᱟᱴᱤ, ᱦᱟᱥᱟ, ᱫᱷᱩᱲᱤ ᱥᱟᱱᱟᱢ ᱠᱷᱚᱱ ᱠᱚ ᱨᱮᱡ ᱵᱷᱩᱲᱩᱡ ᱮᱫ ᱵᱚᱱᱟ᱾ ᱱᱚᱣᱟ ᱠᱷᱚᱱ ᱟᱨ ᱵᱚᱛᱚᱨᱟᱱ ᱫᱚ ᱵᱟᱹᱱᱩᱜᱼᱟ᱾ ᱩᱱᱠᱤᱱ ᱠᱤᱱ ᱢᱮᱱ ᱞᱮᱫᱟ, "ᱡᱤᱣᱤ ᱛᱟᱦᱮᱱ ᱵᱷᱳᱨ ᱞᱟᱹᱲᱦᱟᱹᱭᱟᱹᱧ᱾" ᱟᱨ ᱱᱚᱣᱟ ᱞᱟᱹᱲᱦᱟᱹᱭ ᱨᱮ ᱦᱟᱡᱟᱨ ᱦᱟᱡᱟᱨ ᱦᱚᱲ ᱦᱚᱸᱠᱚ ᱥᱮᱴᱮᱨ ᱞᱮᱱᱟ᱾ ᱛᱮᱦᱮᱧᱟᱜ ᱡᱩᱫᱤ ᱱᱚᱣᱟ ᱥᱟᱫᱷᱤᱱ ᱵᱷᱟᱨᱚᱛ ᱨᱮ ᱛᱤᱸᱜᱩ ᱠᱟᱛᱮᱫ, ᱞᱟᱹᱭ ᱠᱟᱛᱮᱫ, ᱫᱩᱣᱟᱹᱨ ᱫᱩᱣᱟᱹᱨ ᱞᱟᱹᱭ ᱠᱟᱛᱮᱫ ᱦᱚᱸ ᱛᱮᱦᱮᱧ ᱱᱚᱝᱠᱟᱱᱟᱜ ᱟᱸᱫᱳᱲ ᱨᱮ ᱵᱟᱝ ᱠᱚ ᱥᱮᱴᱮᱨᱚᱜᱼᱟ, ᱱᱚᱝᱠᱟᱱᱟᱜ ᱟᱸᱫᱳᱲ ᱨᱮ ᱵᱟᱵᱚᱱ ᱧᱮᱞ ᱧᱟᱢ ᱠᱚᱣᱟ᱾ ᱪᱮᱫᱟᱜ? ᱛᱮᱦᱮᱧ ᱟᱵᱚᱣᱟᱜ ᱡᱩᱢᱤᱫ ᱚᱠᱟᱨᱮ? ᱮᱱᱦᱤᱞᱳᱜ ᱥᱤᱫᱩ ᱠᱟᱹᱱᱩ ᱵᱟᱨᱭᱟ ᱵᱤᱨ ᱵᱟᱱᱴᱟᱣᱟᱜ ᱦᱚᱦᱚᱛᱮ ᱦᱟᱡᱟᱨ ᱦᱟᱡᱟᱨ ᱦᱚᱲ ᱡᱟᱦᱟᱸ ᱨᱮᱠᱚ ᱡᱚᱢᱟᱭᱮᱛ ᱞᱮᱱᱟ, ᱡᱟᱦᱟᱸ ᱨᱮ ᱢᱤᱫ ᱚᱠᱠᱚᱵᱚᱫᱽᱫᱷᱚ ᱠᱟᱛᱮᱫ ᱟᱠᱚ ᱠᱚ ᱞᱟᱹᱲᱦᱟᱹᱭ ᱞᱮᱫᱟ, ᱚᱱᱟ ᱞᱟᱹᱲᱦᱟᱹᱭ ᱨᱮᱱᱟᱜ ᱯᱷᱚᱞ ᱜᱮ ᱱᱚᱣᱟ 30ᱮ ᱡᱩᱱ᱾ ᱢᱮᱱᱠᱷᱟᱱ ᱚᱱᱟ 30ᱮ ᱡᱩᱱ ᱥᱟᱹᱫᱷᱤᱱ ᱨᱮᱱᱟᱜ ᱫᱟᱱᱟᱝ ᱨᱮ ᱡᱟᱦᱟᱸ ᱠᱟᱛᱷᱟ ᱢᱮᱱᱟᱜᱼᱟ, ᱥᱟᱹᱫᱷᱤᱱ ᱨᱮᱱᱟᱜ ᱫᱟᱱᱟᱝ ᱨᱮ ᱡᱟᱦᱟᱸ ᱛᱤᱱᱟᱹᱜ ᱢᱮᱫ ᱫᱟᱜ ᱡᱚᱨᱚ ᱟᱠᱟᱱᱟ, ᱢᱟᱭᱟᱢ ᱞᱤᱸᱜᱤ ᱟᱠᱟᱱᱟ, ᱚᱱᱟ ᱜᱮ ᱦᱩᱭᱩᱜ ᱠᱟᱱᱟ ᱱᱚᱣᱟ 30ᱟ ᱡᱩᱱ ᱦᱩᱞ ᱢᱟᱦᱟ᱾ ᱚᱱᱟᱛᱮ ᱱᱚᱣᱟ 30ᱟ ᱡᱩᱱ ᱦᱩᱞ ᱢᱟᱦᱟ ᱫᱚ ᱩᱱᱠᱩ ᱥᱚᱨᱚᱱ ᱠᱚ ᱞᱟᱹᱜᱤᱫ, ᱩᱱᱠᱩ ᱩᱭᱦᱟᱹᱨ ᱠᱚ ᱞᱟᱹᱜᱤᱫ, ᱮᱱᱦᱤᱞᱳᱜᱟᱜ ᱠᱟᱛᱷᱟ, ᱵᱷᱚᱜᱽᱱᱟᱰᱤ ᱨᱮᱱᱟᱜ ᱠᱟᱛᱷᱟ, ᱥᱤᱫᱩ ᱠᱟᱹᱱᱦᱩ ᱯᱷᱩᱞᱳ ᱡᱷᱟᱱᱚᱣᱟᱜ ᱠᱟᱛᱷᱟ, ᱟᱨᱦᱚᱸ ᱛᱤᱨᱞᱟᱹ ᱠᱚᱣᱟᱜ ᱠᱟᱛᱷᱟ, ᱛᱤᱱᱟᱹᱜ ᱛᱤᱱᱟᱹᱜ ᱜᱤᱫᱽᱨᱟᱹ ᱠᱚ ᱴᱩᱣᱟᱹᱨ ᱟᱠᱟᱱᱟ, ᱛᱤᱱᱟᱹᱜ ᱛᱤᱱᱟᱹᱜ ᱮᱨᱟ ᱠᱚᱣᱟᱜ ᱥᱟᱝᱠᱷᱟ ᱥᱤᱸᱫᱩᱨ ᱢᱩᱪᱷᱟᱹᱣ ᱟᱠᱟᱱᱟ, ᱚᱱᱟ ᱠᱟᱛᱷᱟ ᱩᱭᱦᱟᱹᱨ ᱨᱮᱱᱟᱜ ᱫᱤᱱ ᱜᱮ ᱦᱩᱭᱩᱜ ᱠᱟᱱᱟ ᱛᱮᱦᱮᱧ ᱱᱚᱣᱟ ᱜᱟᱯᱟᱱᱟᱜ ᱱᱚᱣᱟ 30 ᱡᱩᱱ ᱦᱩᱞ ᱢᱟᱦᱟ ᱫᱚ᱾ ᱱᱚᱣᱟ ᱫᱚ ᱦᱩᱭᱩᱜ ᱠᱟᱱᱟ ᱱᱟᱜᱟᱢ ᱨᱮᱱᱟᱜ ᱠᱟᱛᱷᱟ ᱦᱩᱭᱱᱟ, ᱦᱩᱞ ᱨᱮᱱᱟᱜ ᱱᱟᱜᱟᱢ, ᱦᱩᱞ ᱢᱟᱦᱟ ᱨᱮᱱᱟᱜ ᱱᱟᱜᱟᱢ᱾ ᱢᱮᱱᱠᱷᱟᱱ ᱟᱜᱟᱢ, ᱦᱩᱞ ᱨᱮᱱᱟᱜ ᱱᱟᱜᱟᱢ ᱫᱤᱥᱟᱹ ᱠᱟᱛᱮ ᱟᱜᱟᱢ ᱦᱚᱸᱛᱚ ᱩᱭᱦᱟᱹᱨ ᱦᱩᱭᱩᱜᱼᱟ᱾ ᱢᱮᱱᱠᱷᱟᱱ ᱱᱤᱛᱚᱜᱟᱜ ᱟᱜᱟᱢ ᱩᱭᱦᱟᱹᱨ ᱞᱮᱠᱟᱱᱟᱜ ᱚᱠᱛᱚ ᱟᱹᱰᱤ ᱟᱹᱰᱤ ᱠᱚᱢ ᱧᱮᱞᱚᱜ ᱠᱟᱱᱟ᱾ ᱛᱮᱦᱮᱧ ᱡᱩᱫᱤ ᱟᱵᱚ ᱫᱚᱲᱦᱟ ᱜᱟᱨᱛᱮ ᱦᱩᱞ ᱞᱟᱜᱟᱣ ᱵᱚᱱᱟ ᱥᱮ ᱞᱟᱹᱲᱦᱟᱹᱭ ᱞᱟᱜᱟᱣ ᱵᱚᱱᱟ, ᱛᱟᱦᱞᱮ ᱠᱷᱟᱱ ᱮᱠᱚᱛᱟ ᱮᱠᱟᱞ ᱜᱮ ᱞᱟᱹᱠᱛᱤᱜ ᱠᱟᱱᱟ᱾ ᱟᱨ ᱛᱮᱦᱮᱧ ᱟᱵᱚ ᱚᱠᱟ ᱠᱚ ᱵᱤᱨᱩᱫᱽ ᱨᱮ ᱦᱩᱞ ᱞᱮᱠᱷᱟᱱ ᱥᱮ ᱞᱟᱹᱲᱦᱟᱹᱭ ᱞᱮᱠᱷᱟᱱ ᱟᱵᱚᱣᱟᱜ 30 ᱡᱩᱱ ᱨᱮᱱᱟᱜ ᱡᱟᱦᱟᱸ ᱡᱚᱛᱷᱟᱛ ᱥᱮ 30 ᱡᱩᱱ ᱨᱮᱱᱟᱜ ᱡᱟᱦᱟᱸ ᱡᱚᱥ, ᱜᱩᱱ ᱢᱚᱦᱤᱢᱟ, ᱚᱱᱟ ᱯᱩᱨᱩᱱᱚᱜᱼᱟ᱾ ᱡᱟᱦᱟᱸᱭ ᱠᱚ 30 ᱡᱩᱱ ᱦᱩᱞ ᱢᱟᱦᱟ ᱥᱮ 1855 ᱥᱟᱞ ᱨᱮ ᱢᱟᱭᱟᱢ ᱠᱚ ᱞᱤᱸᱜᱤ ᱞᱮᱫᱟ, ᱡᱤᱣᱤ ᱠᱚ ᱟᱞᱟᱭ ᱞᱮᱫᱟ, ᱩᱱᱠᱩᱣᱟᱜ ᱡᱟᱦᱟᱸ ᱚᱱᱟ ᱠᱟᱹᱢᱤ ᱥᱟᱨᱛᱷᱚᱠᱚᱜᱼᱟ ᱢᱮᱱᱛᱤᱧ ᱢᱚᱱᱮᱭᱟ᱾ ᱢᱮᱱᱠᱷᱟᱱ ᱱᱚᱰᱮ ᱡᱟᱦᱟᱸ ᱢᱤᱫᱴᱮᱱ ᱦᱮᱰᱞᱟᱭᱤᱱ ᱨᱮᱜᱮ ᱢᱮᱱᱟᱜᱼᱟ ᱡᱮ ᱦᱩᱞ ᱢᱟᱦᱟ ᱫᱚ ᱵᱷᱩᱞ ᱢᱟᱦᱟ ᱢᱮᱱᱛᱮ ᱦᱚᱸ ᱵᱚᱱ ᱢᱟᱱᱟᱣ ᱮᱫᱟ ᱥᱮ ᱪᱮᱫ? ᱱᱤᱛᱟᱜ ᱚᱠᱛᱚ ᱨᱮ ᱡᱩᱫᱤ ᱵᱚᱱ ᱢᱮᱱᱟ, ᱥᱟᱹᱨᱤ ᱜᱮ ᱛᱚ ᱦᱩᱞ ᱢᱟᱦᱟ ᱨᱮ ᱱᱚᱣᱟ ᱫᱚ ᱢᱤᱫᱴᱤᱡ ᱵᱷᱩᱞ ᱢᱟᱦᱟ ᱢᱟᱱᱟᱜ ᱠᱟᱱᱟ᱾ ᱡᱟᱦᱟᱸ ᱚᱠᱛᱚ ᱨᱮ ᱟᱵᱚᱣᱟᱜ ᱡᱟᱦᱟᱸ ᱢᱟᱱᱟᱣ ᱞᱟᱹᱠᱛᱤ ᱠᱟᱱᱟ, ᱚᱱᱠᱟᱱᱟᱜ ᱪᱤᱛᱟᱹᱨ ᱵᱟᱝ ᱧᱮᱞᱚᱜ ᱠᱟᱱᱟ᱾ ᱛᱮᱦᱮᱧ ᱯᱷᱮᱥᱵᱩᱠ, ᱦᱳᱣᱟᱴᱥᱮᱯ, ᱛᱮᱦᱮᱧ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱚᱠᱟ ᱨᱮᱫᱚ ᱚᱨᱠᱮᱥᱴᱟᱨ, ᱚᱠᱟ ᱨᱮᱫᱚ ᱪᱷᱟᱯᱚᱞ᱾ ᱞᱟᱦᱟ ᱨᱮᱜᱤᱧ ᱞᱟᱹᱭ ᱠᱮᱫᱟ, ᱱᱚᱣᱟ ᱫᱚ ᱢᱤᱫᱴᱤᱡ ᱥᱳᱠ ᱯᱟᱞᱚᱱ ᱫᱤᱱ ᱠᱟᱱᱟ᱾ ᱛᱮᱦᱮᱧ ᱩᱱᱠᱩ ᱩᱭᱦᱟᱹᱨ ᱵᱷᱟᱵᱽᱱᱟ ᱨᱮᱱᱟᱜ ᱫᱤᱱ ᱠᱟᱱᱟ, ᱩᱱᱠᱩᱣᱟᱜ ᱥᱟᱱᱛᱤ, ᱩᱱᱠᱩᱣᱟᱜ ᱡᱟᱦᱟᱸ ᱟᱛᱢᱟ ᱥᱟᱱᱛᱤ ᱞᱟᱹᱜᱤᱫ ᱢᱤᱫᱴᱤᱱ ᱥᱚᱨᱚᱱ ᱨᱮᱱᱟᱜ ᱢᱤᱫᱴᱤᱡ ᱫᱤᱱ ᱠᱟᱱᱟ᱾ ᱱᱚᱝᱠᱟᱱᱟᱜ ᱫᱤᱱ ᱨᱮ ᱨᱟᱹᱥᱠᱟᱹ ᱪᱮᱫᱟᱜ? ᱛᱮᱦᱮᱧ ᱡᱩᱫᱤ ᱟᱵᱚ ᱠᱩᱠᱞᱤ ᱦᱩᱭᱩᱜᱼᱟ, ᱛᱮᱦᱮᱧ ᱡᱩᱫᱤ ᱵᱷᱟᱸᱰᱟᱱ ᱚᱲᱟᱜ ᱨᱮ ᱮᱱᱮᱡ ᱥᱮᱨᱮᱧ ᱵᱚᱠᱥ ᱪᱷᱟᱯᱚᱞ ᱟᱛᱮᱫ ᱦᱩᱭᱩᱜᱼᱟ, ᱱᱚᱣᱟ ᱫᱚ ᱚᱠᱟ ᱞᱮᱠᱟᱱᱟᱜ ᱠᱟᱱᱟ? ᱵᱷᱟᱸᱰᱟᱱ ᱚᱲᱟᱜ ᱨᱮᱫᱚ ᱚᱠᱟ ᱞᱮᱠᱟᱱᱟᱜ ᱟᱹᱨᱤᱛᱮ ᱵᱷᱟᱸᱰᱟᱱ ᱯᱟᱨᱚᱢ ᱦᱩᱭᱩᱜᱼᱟ, ᱚᱱᱠᱟ ᱜᱮ ᱚᱸᱰᱮ ᱠᱚᱨᱟᱣ ᱞᱟᱹᱠᱛᱤ᱾ ᱴᱷᱤᱠ ᱱᱚᱣᱟ ᱦᱚᱸ ᱱᱚᱝᱠᱟ ᱦᱩᱞ ᱢᱟᱦᱟ ᱨᱮᱦᱚᱸ ᱦᱩᱞ ᱨᱮᱱᱟᱜ ᱛᱮᱛᱮᱫ ᱜᱮ ᱵᱟᱝ ᱪᱮᱫ ᱠᱟᱱᱟ, ᱚᱱᱟ ᱡᱟᱦᱟᱸᱭᱮ ᱵᱩᱡ ᱟᱠᱟᱫᱟᱭ, ᱩᱱᱤ ᱫᱚ ᱛᱤᱥ ᱦᱚᱸ ᱱᱚᱝᱠᱟᱱᱟᱜ ᱠᱟᱹᱢᱤ ᱵᱟᱭ ᱥᱟᱵ ᱥᱩᱨᱟ᱾ ᱛᱮᱦᱮᱧ ᱡᱟᱦᱟᱸ ᱧᱮᱞᱚᱜ ᱠᱟᱱᱟ, ᱯᱟᱢᱯᱞᱮᱴ ᱠᱚ ᱦᱳᱣᱟᱴᱥᱮᱯ, ᱯᱷᱮᱥᱵᱩᱠ ᱨᱮ ᱟᱹᱪᱩᱨᱚᱜ ᱠᱟᱱᱟ, ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱱᱚᱣᱟ ᱫᱚ ᱟᱹᱰᱤ ᱵᱟᱹᱲᱤᱡ ᱢᱤᱫᱴᱮᱱ ᱚᱨᱥᱚᱝ ᱯᱟᱲᱟᱜ ᱠᱟᱱᱟ᱾ ᱛᱟᱦᱞᱮ ᱟᱵᱚ ᱡᱟᱦᱟᱸᱭ ᱵᱤᱨ ᱵᱟᱱᱴᱟ ᱵᱚᱱ ᱧᱩᱢᱮᱫ ᱠᱚᱣᱟ, ᱥᱩᱫᱷᱩ ᱠᱤ ᱧᱩᱢ ᱥᱩᱢᱩᱝ ᱜᱮ? ᱟᱵᱚ ᱚᱱᱛᱚᱨ ᱢᱟᱹᱪᱤ ᱨᱮ ᱟᱵᱚ ᱛᱤᱥ ᱦᱚᱸ ᱴᱷᱟᱶ ᱵᱟᱵᱚᱱ ᱮᱢ ᱟᱠᱟᱫ ᱠᱚᱣᱟ, ᱛᱤᱥ ᱦᱚᱸ ᱩᱱᱠᱩ ᱞᱟᱹᱜᱤᱫ ᱢᱚᱱᱮ ᱵᱟᱝ ᱞᱚ ᱟᱠᱟᱱᱟ, ᱛᱤᱥ ᱦᱚᱸ ᱩᱱᱠᱩ ᱞᱟᱹᱜᱤᱫ ᱢᱟᱭᱟᱝ ᱵᱟᱝ ᱦᱮᱰᱮᱡ ᱟᱠᱟᱱᱟ᱾ ᱛᱮᱦᱮᱧ ᱚᱱᱟ ᱠᱚ ᱩᱭᱦᱟᱹᱨ ᱨᱮᱱᱟᱜ ᱫᱤᱱ ᱠᱟᱱᱟ᱾ ᱛᱮᱦᱮᱧ ᱡᱟᱦᱟᱸᱨᱮ ᱯᱷᱩᱴᱵᱚᱞ ᱦᱩᱭᱩᱜ ᱠᱟᱱᱟ, ᱡᱟᱦᱟᱸᱨᱮ ᱚᱨᱠᱮᱥᱴᱟᱨ, ᱪᱷᱟᱯᱚᱨ ᱪᱷᱟᱯᱨᱤ ᱮᱱᱮᱡ ᱦᱩᱭᱩᱜ ᱠᱟᱱᱟ, ᱱᱚᱣᱟ ᱠᱚ ᱠᱤ ᱟᱫᱚ ᱞᱟᱹᱠᱛᱤ ᱠᱟᱱᱟ? ᱱᱚᱣᱟ ᱫᱚ ᱤᱧᱟᱹᱜ ᱢᱮᱱᱛᱮ ᱫᱚ ᱵᱟᱝ ᱠᱟᱱᱟ᱾ ᱛᱤᱱᱟᱹᱜ ᱜᱟᱱ ᱡᱚᱛᱷᱟᱛᱟ ᱢᱮᱱᱛᱮ, ᱚᱱᱟ ᱫᱚ ᱟᱯᱮ ᱜᱮ ᱵᱤᱪᱟᱹᱨ ᱛᱟᱵᱚᱱ ᱯᱮ᱾ ᱛᱮᱦᱮᱧ ᱡᱩᱫᱤ ᱱᱚᱣᱟ ᱠᱚ ᱴᱮᱠᱟᱣ ᱫᱟᱨᱟᱢ ᱠᱟᱛᱮ ᱡᱩᱫᱤ ᱟᱵᱚ ᱞᱟᱦᱟᱜ ᱞᱟᱜᱟᱣ ᱵᱚᱱᱟ, ᱛᱟᱦᱞᱮ ᱠᱷᱟᱱ ᱵᱟᱧᱪᱟᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱥᱮᱪᱮᱫᱚᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱟᱨ ᱚᱫᱷᱤᱠᱟᱨ ᱞᱟᱹᱜᱤᱫ ᱞᱟᱹᱲᱦᱟᱹᱭ ᱞᱟᱜᱟᱣ ᱵᱚᱱᱟ, ᱱᱤᱨᱟᱹᱞᱟ ᱱᱤᱯᱷᱩᱴ ᱵᱷᱟᱵᱽᱛᱮ ᱵᱟᱧᱪᱟᱜ ᱞᱟᱹᱜᱤᱫ ᱛᱮ ᱞᱟᱹᱲᱦᱟᱹᱭ ᱞᱟᱜᱟᱣ ᱵᱚᱱᱟ᱾ ᱵᱟᱧᱪᱟᱜ ᱞᱟᱹᱜᱤᱫ ᱞᱟᱹᱲᱦᱟᱹᱭ ᱚᱠᱟ ᱞᱮᱠᱟ ᱵᱚᱱ ᱞᱟᱹᱲᱦᱟᱹᱭᱟ? ᱢᱤᱫᱴᱮᱱ ᱢᱟᱹᱱᱢᱤ ᱵᱟᱧᱪᱟᱜ ᱞᱟᱹᱜᱤᱫ ᱩᱱᱜᱮ ᱵᱟᱧᱪᱟᱣ ᱛᱟᱦᱮᱸ ᱫᱟᱲᱮᱭᱟᱜᱼᱟ, ᱡᱚᱠᱷᱚᱱ ᱟᱭᱟᱜ ᱚᱥᱛᱤᱛᱛᱚ ᱛᱟᱦᱮᱱᱟ, ᱡᱚᱠᱷᱚᱱ ᱟᱭᱟᱜ ᱦᱟᱥᱟ ᱵᱷᱤᱴᱟᱹ ᱛᱟᱦᱮᱱᱟ, ᱡᱚᱠᱷᱚᱱ ᱟᱭᱟᱜ ᱥᱟᱱᱟᱢᱟᱜ ᱚᱫᱷᱤᱠᱟᱨ ᱨᱮᱱᱟᱜ ᱡᱤᱱᱤᱥ ᱛᱟᱦᱮᱱ ᱛᱟᱭᱟ, ᱟᱭᱟᱜ ᱩᱯᱨᱩᱢ ᱥᱚᱫᱚᱨ ᱠᱟᱛᱮ ᱨᱮ ᱵᱟᱧᱪᱟᱣ ᱛᱟᱦᱮᱸ ᱫᱟᱲᱮᱭᱟᱜᱼᱟ᱾ ᱱᱚᱰᱮ ᱟᱵᱚ ᱵᱚᱱ ᱧᱮᱞᱟ ᱫᱮᱣᱪᱟ ᱯᱟᱛᱟᱢᱤ ᱨᱮᱱᱟᱜ ᱠᱟᱛᱷᱟ, ᱟᱡᱚᱫᱤᱭᱟᱹ ᱵᱩᱨᱩ ᱨᱮᱱᱟᱜ ᱠᱟᱛᱷᱟ᱾ ᱛᱮᱦᱮᱧ ᱱᱚᱣᱟ ᱠᱚ ᱠᱷᱚᱱ ᱟᱵᱚ ᱠᱚ ᱞᱟᱜᱟ ᱰᱤᱜᱽᱞᱟᱹᱣᱮᱫ ᱵᱚᱱᱟ᱾ ᱛᱟᱦᱞᱮ ᱟᱵᱚᱣᱟᱜ ᱚᱥᱛᱤᱛᱛᱚ ᱚᱠᱟᱨᱮ? ᱟᱵᱚ ᱵᱟᱧᱪᱟᱜ ᱟᱢ ᱪᱮᱫ ᱠᱚ ᱟᱛᱮ? ᱟᱵᱚᱣᱟᱜ ᱡᱟᱦᱟᱸ ᱵᱟᱧᱪᱟᱜ ᱨᱮᱱᱟᱜ ᱦᱟᱹᱛᱭᱟᱹᱨ, ᱟᱵᱚ ᱡᱟᱦᱟᱸ ᱥᱟᱵ ᱠᱚᱛᱮ ᱟᱵᱚ ᱵᱚᱱ ᱵᱟᱧᱪᱟᱜᱼᱟ, ᱚᱱᱟ ᱠᱚᱜᱮ ᱛᱚ ᱛᱮᱦᱮᱧ ᱵᱟᱹᱱᱩᱜ ᱛᱟᱵᱚᱱᱟ᱾ ᱛᱟᱦᱞᱮ ᱵᱟᱧᱪᱟᱜ ᱟᱢ ᱪᱮᱫ ᱟᱛᱮ? ᱱᱚᱣᱟ ᱢᱤᱫᱴᱮᱱ ᱠᱩᱠᱞᱤ ᱠᱟᱱᱟ᱾ ᱥᱮᱪᱮᱫ ᱞᱟᱹᱜᱤᱫ ᱵᱟᱧᱪᱟᱣ, ᱥᱮᱪᱮᱫ ᱵᱟᱝᱠᱷᱟᱱ ᱠᱤ ᱟᱵᱚ ᱵᱟᱵᱚᱱ ᱵᱟᱧᱪᱟᱣ ᱫᱟᱲᱮᱭᱟᱜᱼᱟ? ᱱᱚᱝᱠᱟ ᱦᱚᱸᱛᱚ ᱠᱩᱠᱞᱤ ᱦᱩᱭ ᱫᱟᱲᱮᱭᱟᱜᱼᱟ᱾ ᱢᱮᱱᱠᱷᱟᱱ ᱵᱟᱝ, ᱡᱟᱦᱟᱸ ᱡᱟᱹᱛᱤ ᱨᱮ ᱥᱮᱪᱮᱫ ᱛᱮᱠᱚ ᱞᱟᱦᱟᱱᱛᱤ ᱟᱠᱟᱱᱟ, ᱩᱱᱠᱩ ᱡᱟᱹᱛᱤ ᱫᱚ ᱟᱹᱰᱤ ᱠᱚ ᱞᱟᱯᱷᱟᱝ ᱥᱮᱫ ᱠᱚ ᱪᱟᱞᱟᱣ ᱟᱠᱟᱱᱟ᱾ ᱚᱱᱟᱛᱮ ᱥᱮᱪᱮᱫ ᱞᱟᱹᱠᱛᱤ᱾ ᱱᱟᱜᱟᱢ ᱨᱮᱱᱟᱜ ᱠᱟᱛᱷᱟ ᱨᱮᱵᱚᱱ ᱧᱮᱞ ᱠᱮᱫᱟ, ᱩᱱᱠᱩ ᱫᱚ ᱟᱜᱼᱥᱟᱨ, ᱵᱤᱱᱴᱤ, ᱠᱟᱹᱴᱟᱹᱨᱤ, ᱫᱟᱛᱨᱚᱢ, ᱡᱟᱦᱟᱸ ᱜᱮ ᱡᱟᱦᱟᱱᱟᱜ ᱥᱟᱯᱟᱵ ᱟᱛᱮᱫ ᱞᱟᱹᱲᱦᱟᱹᱭ ᱠᱟᱛᱮᱫ ᱠᱚ ᱡᱤᱛᱠᱟᱹᱨ ᱟᱠᱟᱱᱟ ᱢᱮᱱ ᱜᱟᱱᱚᱜᱼᱟ, ᱥᱮᱠᱚ ᱡᱤᱛᱠᱟᱹᱨ ᱟᱠᱟᱱᱟ᱾ ᱛᱮᱦᱮᱧ ᱡᱩᱫᱤ ᱟᱵᱚ ᱤᱛᱤᱦᱟᱥ ᱥᱮ ᱱᱟᱜᱟᱢ ᱨᱮᱱᱟᱜ ᱠᱟᱛᱷᱟ ᱵᱚᱱ ᱵᱟᱲᱟᱭᱟ, ᱥᱟᱶᱛᱟᱞ ᱵᱤᱫᱽᱨᱳᱦᱚ ᱜᱮ ᱡᱚᱛᱚ ᱠᱷᱚᱱ ᱯᱳᱭᱞᱳ ᱢᱤᱫᱴᱮᱱ ᱞᱟᱹᱲᱦᱟᱹᱭ ᱨᱮᱱᱟᱜ ᱤᱛᱤᱦᱟᱥ ᱠᱟᱱᱟ᱾ ᱢᱮᱱᱠᱷᱟᱱ ᱪᱮᱫᱟᱜ ᱛᱮᱦᱮᱧ ᱟᱵᱚᱣᱟᱜ ᱤᱛᱤᱦᱟᱥ ᱵᱤᱠᱨᱤᱛᱤ ᱠᱟᱛᱮ, ᱛᱮᱦᱮᱧ ᱟᱵᱚᱣᱟᱜ ᱤᱛᱤᱦᱟᱥ ᱫᱟᱱᱟᱝ ᱨᱮ ᱫᱚᱦᱚ ᱠᱟᱛᱮ ᱮᱴᱟᱜ ᱨᱮᱱᱟᱜ ᱱᱟᱜᱟᱢ ᱠᱟᱛᱷᱟ ᱥᱟᱢᱟᱝᱚᱜ ᱠᱟᱱᱟ? ᱱᱚᱣᱟ ᱫᱚ ᱥᱮᱪᱮᱫ ᱨᱮᱱᱟᱜ ᱚᱵᱷᱟᱵ ᱛᱮ᱾ ᱛᱮᱦᱮᱧ ᱥᱮᱪᱮᱫ ᱨᱮᱱᱟᱜ ᱚᱵᱷᱟᱵ ᱛᱮ ᱫᱚᱲᱚᱢ ᱵᱟᱸᱫᱤ ᱦᱩᱲᱩ ᱥᱚᱝ ᱥᱚᱝ ᱛᱮ ᱠᱷᱟᱸᱡᱽᱞᱚᱝ ᱮᱱ ᱨᱮᱦᱚᱸ ᱛᱮᱦᱮᱧ ᱚᱱᱟ ᱵᱤᱥ ᱵᱟᱝ ᱯᱩᱨᱟᱹᱣ ᱞᱮᱱᱟ᱾ ᱟᱵᱚ ᱵᱚᱱ ᱟᱸᱡᱚᱢ ᱟᱠᱟᱫ ᱜᱮᱭᱟ, ᱤᱝᱨᱮᱡᱽ ᱡᱚᱢᱤᱫᱟᱨ ᱠᱚ ᱡᱚᱠᱷᱚᱱ ᱢᱚᱦᱟᱡᱚᱱ ᱠᱚ ᱦᱩᱲᱩ ᱥᱚᱝ ᱚᱠᱛᱚ ᱪᱮᱫ ᱞᱮᱠᱟ ᱠᱚ ᱢᱮᱱ ᱮᱫᱟ, "ᱵᱤᱥ ᱮᱠᱵᱟᱨ ᱵᱚᱞ ᱵᱟᱹᱵᱩ, ᱵᱤᱥ ᱮᱠᱵᱟᱨ ᱵᱚᱞ᱾" ᱱᱚᱣᱟ ᱫᱚ ᱦᱩᱭᱩᱜ ᱠᱟᱱᱟ ᱥᱮᱪᱮᱫ ᱨᱮᱱᱟᱜ ᱚᱵᱷᱟᱵ᱾ ᱥᱮᱪᱮᱫ ᱨᱮᱱᱟᱜ ᱚᱵᱷᱟᱵ ᱛᱮᱜᱮ ᱛᱮᱦᱮᱧ ᱵᱤᱥ ᱠᱟᱛᱷᱟ ᱱᱚᱜᱼᱚᱭ ᱡᱮ ᱞᱮᱠᱷᱟ ᱨᱮ ᱩᱱᱠᱩ ᱠᱚ ᱩᱞᱟᱹᱴ ᱯᱟᱞᱟᱴᱮᱫ ᱨᱮᱦᱚᱸ ᱟᱵᱚ ᱵᱟᱵᱚᱱ ᱵᱩᱡᱽ ᱫᱟᱲᱮᱭᱟᱜ ᱠᱟᱱᱟ, ᱥᱮ ᱩᱱ ᱚᱠᱛᱚ ᱩᱱᱠᱩ ᱵᱟᱝ ᱠᱚ ᱵᱩᱡᱽ ᱫᱟᱲᱮ ᱟᱠᱟᱫᱟ᱾ ᱛᱟᱦᱚᱞᱮ ᱠᱷᱟᱱ ᱥᱮᱪᱮᱫ ᱨᱮᱱᱟᱜ ᱱᱤᱦᱟᱹᱛ ᱜᱮ ᱞᱟᱹᱠᱛᱤ ᱠᱟᱱᱟ᱾ ᱩᱱ ᱨᱮᱱᱟᱜ ᱞᱟᱹᱲᱦᱟᱹᱭ ᱨᱮᱱᱟᱜ ᱫᱷᱚᱨᱚᱱ ᱟᱞᱟᱫᱟ ᱛᱟᱦᱮᱸ ᱠᱟᱱᱟ᱾ ᱱᱤᱛ ᱟᱵᱚᱣᱟᱜ ᱚᱱᱠᱟᱱᱟᱜ ᱞᱟᱹᱲᱦᱟᱹᱭ ᱨᱮᱱᱟᱜ ᱞᱟᱹᱠᱛᱤ ᱵᱟᱹᱱᱩᱜᱼᱟ᱾ ᱱᱤᱛ ᱟᱵᱚ ᱞᱟᱹᱲᱦᱟᱹᱭ ᱞᱟᱜᱟᱣ ᱵᱚᱱᱟ ᱠᱚᱞᱚᱢ ᱨᱮᱱᱟᱜ ᱰᱚᱜᱽ ᱛᱮ ᱟᱨ ᱟᱹᱠᱤᱞ ᱨᱮᱱᱟᱜ ᱞᱟᱥᱮᱨ ᱦᱟᱛᱟᱝ ᱛᱮ ᱞᱟᱹᱲᱦᱟᱹᱭ ᱞᱟᱜᱟᱣ ᱵᱚᱱᱟ᱾ ᱥᱮᱪᱮᱫ ᱛᱮ, ᱥᱮᱪᱮᱫ ᱠᱟᱛᱮᱫ ᱟᱵᱚ ᱛᱮᱦᱮᱧ ᱞᱟᱹᱲᱦᱟᱹᱭ ᱞᱟᱜᱟᱣ ᱵᱚᱱᱟ᱾ ᱚᱯᱷᱤᱥ ᱟᱫᱟᱞᱚᱛ ᱱᱤᱭᱚᱢ ᱠᱟᱹᱱᱩᱱ ᱵᱟᱰᱟᱭ ᱠᱟᱛᱮᱫ ᱟᱵᱚ ᱞᱟᱹᱲᱦᱟᱹᱭ ᱨᱮ ᱟᱬᱜᱚᱜ ᱞᱟᱜᱟᱣ ᱵᱚᱱᱟ᱾ ᱛᱚᱵᱮ ᱟᱹᱱᱤᱡ ᱜᱮ ᱟᱵᱚᱣᱟᱜ ᱱᱚᱣᱟ ᱡᱚᱥ ᱯᱩᱨᱩᱱᱚᱜᱼᱟ᱾ ᱟᱨ ᱢᱤᱫᱴᱤᱡ ᱚᱫᱷᱤᱠᱟᱨ ᱨᱮᱱᱟᱜ ᱠᱟᱛᱷᱟ ᱦᱩᱭᱩᱜ ᱠᱟᱱᱟ, ᱚᱫᱷᱤᱠᱟᱨ ᱞᱟᱹᱜᱤᱫ᱾ ᱟᱵᱚᱣᱟᱜ ᱚᱫᱷᱤᱠᱟᱨ ᱫᱚ ᱪᱮᱫ? ᱟᱵᱚᱣᱟᱜ ᱡᱟᱦᱟᱸ ᱢᱳᱣᱞᱤᱠ ᱚᱫᱷᱤᱠᱟᱨ, ᱤᱧ ᱞᱮᱠᱟᱛᱮ ᱤᱧ ᱵᱟᱧᱪᱟᱜᱼᱟ, ᱤᱧ ᱞᱮᱠᱟᱛᱮ ᱤᱧᱤᱧ ᱛᱟᱦᱮᱱᱟ, ᱤᱧᱟᱹᱜ ᱦᱟᱥᱟ, ᱤᱧᱟᱹᱜ ᱵᱷᱤᱴᱟᱹ ᱤᱧ ᱞᱮᱠᱟᱛᱮ ᱤᱧᱤᱧ ᱵᱮᱵᱚᱦᱟᱨᱟ᱾ ᱱᱚᱜᱼᱚᱭ ᱡᱮ ᱱᱚᱝᱠᱟᱱᱟᱜ ᱢᱤᱫᱴᱤᱡ ᱚᱫᱷᱤᱠᱟᱨ ᱟᱵᱚᱣᱟᱜ ᱢᱮᱱᱟᱜᱼᱟ ᱥᱚᱝᱵᱤᱫᱷᱟᱱ ᱨᱮ, ᱡᱟᱦᱟᱸ ᱚᱫᱷᱤᱠᱟᱨ, ᱟᱫᱚ ᱠᱤ ᱚᱱᱟ ᱚᱫᱷᱤᱠᱟᱨ ᱟᱵᱚ ᱵᱚᱱ ᱧᱟᱢ ᱮᱫᱟ? ᱟᱨ ᱚᱱᱟ ᱠᱚ ᱚᱫᱷᱤᱠᱟᱨ ᱟᱵᱚ ᱵᱟᱵᱚᱱ ᱧᱟᱢ ᱞᱮᱠᱷᱟᱱ ᱟᱵᱚ ᱵᱟᱧᱪᱟᱜ ᱟᱢ ᱪᱤᱠᱟᱹᱛᱮ? ᱱᱤᱨᱟᱞᱟ ᱱᱤᱯᱷᱩᱴ ᱵᱷᱟᱵᱛᱮ ᱵᱟᱧᱪᱟᱣ ᱨᱮᱱᱟᱜ ᱠᱟᱛᱷᱟ ᱢᱮᱱᱚᱜ ᱠᱟᱱᱟ᱾ ᱱᱤᱨᱟᱞᱟ ᱱᱤᱯᱷᱩᱴ ᱵᱷᱟᱵᱛᱮ ᱱᱚᱣᱟ ᱠᱚ ᱡᱤᱱᱤᱥ ᱡᱩᱫᱤ ᱵᱟᱝ ᱛᱟᱦᱮᱱᱟ, ᱢᱤᱫᱴᱤᱡ ᱢᱟᱹᱱᱢᱤ ᱛᱤᱥ ᱦᱚᱸ ᱵᱟᱭ ᱵᱟᱧᱪᱟᱣ ᱫᱟᱲᱮᱭᱟᱜᱼᱟ᱾ ᱚᱱᱟᱛᱮ ᱥᱮᱪᱮᱫ ᱟᱨ ᱱᱚᱣᱟ ᱠᱚ ᱡᱟᱦᱟᱸ ᱠᱤᱪᱷᱩ ᱠᱟᱛᱷᱟᱧ ᱞᱟᱹᱭ ᱠᱮᱫᱟ, ᱱᱚᱣᱟ ᱠᱚᱫᱚ ᱱᱤᱦᱟᱹᱛ ᱞᱟᱹᱠᱛᱤ ᱠᱟᱱᱟ᱾ ᱱᱤᱛᱟᱜ ᱚᱠᱛᱚ ᱨᱮ ᱡᱩᱫᱤ ᱵᱚᱱ ᱧᱮᱞᱟ, ᱵᱟᱹᱲᱛᱤ ᱠᱟᱭᱛᱮ ᱱᱤᱛ ᱨᱮᱱ ᱡᱩᱣᱟᱹᱱ ᱠᱚ ᱱᱚᱝᱠᱟᱱᱟᱜ ᱰᱟᱦᱟᱨ ᱠᱷᱚᱱ ᱟᱹᱰᱤ ᱥᱟᱺᱜᱤᱧ ᱛᱮᱠᱚ ᱥᱟᱦᱟᱜ ᱥᱟᱺᱜᱤᱧᱚᱜ ᱠᱟᱱᱟ᱾ ᱟᱯᱱᱟᱨ ᱥᱟᱱᱟᱭᱮᱫ ᱠᱚᱣᱟ ᱟᱹᱰᱤ, ᱢᱟᱱᱮ, ᱥᱟᱶᱛᱟ ᱨᱮᱱᱟᱜ ᱡᱟᱦᱟᱸ ᱫᱷᱚᱨᱚᱢ ᱠᱚᱨᱚᱢ ᱥᱮ ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱚᱱᱟ ᱠᱷᱚᱱ ᱟᱹᱰᱤ ᱮᱴᱟᱜ ᱨᱚᱠᱚᱢᱟᱜ ᱵᱷᱮᱜᱟᱨ ᱡᱤᱱᱤᱥ ᱟᱯᱱᱟᱨ ᱥᱟᱱᱟᱭᱮᱫ ᱠᱚᱣᱟ᱾ ᱢᱮᱱᱠᱷᱟᱱ ᱞᱟᱦᱟ ᱨᱮᱜᱤᱧ ᱞᱟᱹᱭ ᱠᱮᱫᱟ, ᱱᱤᱡᱮᱨᱟᱜ ᱟᱫ ᱠᱟᱛᱮᱫ ᱡᱩᱫᱤ ᱮᱴᱟᱜ ᱟᱯᱱᱟᱨ ᱥᱟᱱᱟ ᱢᱮᱭᱟ, ᱚᱱᱟ ᱛᱮᱫᱚ ᱵᱟᱢ ᱵᱟᱧᱪᱟᱣ ᱫᱟᱲᱮᱭᱟᱜᱼᱟ᱾ ᱟᱵᱚ ᱵᱚᱱ ᱵᱟᱲᱟᱭᱟ, ᱢᱤᱫᱴᱟᱝ ᱦᱟᱹᱲᱩ ᱡᱩᱫᱤ ᱫᱚᱞ ᱠᱷᱚᱱᱮ ᱪᱷᱟᱲᱟᱭᱮᱱᱟ ᱥᱮ ᱫᱟᱨᱮ ᱠᱷᱚᱱᱮ ᱧᱩᱨᱩᱭᱮᱱᱟ, ᱢᱤᱫᱴᱟᱝ ᱰᱟᱹᱨ ᱫᱚ ᱨᱟᱪᱟᱜ ᱠᱟᱛᱮᱫ ᱮ ᱧᱩᱨᱩᱜᱼᱟ᱾ ᱪᱮᱫᱟᱜ? ᱩᱱᱤ ᱫᱚ ᱯᱚᱨᱮᱛᱮ ᱵᱟᱠᱷᱟᱱ ᱫᱚᱞ ᱪᱷᱟᱲᱟ ᱵᱟᱸᱫᱚᱨ ᱠᱚ ᱢᱮᱱ ᱡᱟᱦᱟᱸ, ᱩᱱᱤ ᱚᱱᱟ ᱫᱚᱞ ᱨᱮ ᱵᱟᱠᱚ ᱜᱟᱛᱮᱭᱮᱭᱟ᱾ ᱴᱷᱤᱠ ᱟᱵᱚ ᱡᱩᱫᱤ ᱡᱚᱛᱚᱱᱟᱜ ᱟᱵᱚᱣᱟᱜ ᱵᱟᱹᱭ ᱵᱟᱹᱭ ᱛᱮᱵᱚᱱ ᱟᱫ ᱠᱟᱛᱮᱫ ᱮᱴᱟᱜ ᱥᱮᱫ ᱵᱚᱱ ᱪᱟᱞᱟᱜᱼᱟ, ᱛᱟᱦᱞᱮ ᱟᱵᱚᱣᱟᱜ ᱩᱯᱨᱩᱢ ᱛᱟᱦᱮᱱᱟ ᱪᱮᱫ? ᱟᱵᱚᱣᱟᱜ ᱚᱥᱛᱤᱛᱛᱚ ᱞᱟᱹᱜᱤᱫ ᱵᱟᱧᱪᱟᱜ ᱟᱢ ᱪᱤᱠᱟᱹᱛᱮ? ᱟᱵᱚᱣᱟᱜ ᱞᱟᱹᱲᱦᱟᱹᱭ ᱨᱮ ᱟᱢ ᱞᱟᱦᱟᱜ ᱟᱢ ᱪᱤᱠᱟᱹᱛᱮ? ᱚᱱᱟᱛᱮ ᱟᱵᱚᱣᱟᱜ ᱱᱚᱣᱟ ᱠᱚ ᱮᱠᱟᱞ ᱜᱮ ᱞᱟᱹᱠᱛᱤ ᱠᱟᱱᱟ᱾ ᱛᱚ ᱤᱧ ᱢᱩᱪᱟᱹᱫ ᱨᱮ ᱱᱚᱣᱟ ᱜᱤᱧ ᱢᱮᱱᱟ, ᱡᱟᱦᱟᱸ ᱛᱮᱦᱮᱧ ᱟᱵᱚ ᱦᱩᱞ ᱢᱟᱦᱟ ᱨᱮᱱᱟᱜ ᱠᱟᱛᱷᱟ ᱵᱚᱱ ᱞᱟᱹᱭ ᱮᱫᱟ, ᱥᱮ ᱦᱩᱞ ᱢᱟᱦᱟ ᱥᱟᱢᱟᱝ ᱠᱟᱛᱮᱫ, ᱦᱩᱞ ᱨᱮᱱᱟᱜ ᱨᱟᱹᱲ ᱨᱟᱹᱲ ᱠᱟᱛᱮᱫ ᱡᱟᱦᱟᱸ ᱟᱵᱚ ᱚᱱᱟ ᱫᱟᱱᱟᱝ ᱨᱮ ᱮᱴᱟᱜ ᱠᱟᱹᱢᱤ ᱵᱚᱱ ᱠᱟᱹᱢᱤᱭᱮᱫᱟ, ᱱᱚᱝᱠᱟᱱᱟᱜ ᱠᱟᱹᱢᱤ ᱫᱚ ᱮᱠᱟᱞ ᱟᱞᱚ ᱛᱟᱵᱚᱱ ᱢᱟ᱾ ᱪᱮᱫ ᱞᱮᱠᱟ ᱦᱩᱞ ᱨᱮᱱᱟᱜ ᱨᱟᱹᱲ ᱨᱮ ᱮᱴᱟᱜ ᱠᱟᱹᱢᱤ ᱫᱚ? ᱚᱱᱮ ᱡᱮ ᱢᱟᱭᱤᱠ ᱵᱚᱠᱥ ᱟᱛᱮᱫ ᱡᱟᱦᱟᱸ ᱛᱮᱦᱮᱧ ᱦᱩᱭᱩᱜ ᱠᱟᱱᱟ, ᱚᱨᱠᱮᱥᱴᱟᱨ, ᱪᱷᱟᱯᱚᱞ ᱰᱮᱱᱥ ᱛᱮᱦᱮᱧ ᱦᱩᱭᱩᱜ ᱠᱟᱱᱟ, ᱢᱟᱱᱮ ᱟᱹᱰᱤ ᱯᱷᱩᱨᱛᱤ, ᱟᱹᱰᱤ, ᱢᱟᱱᱮ ᱪᱮᱫ ᱞᱤᱧ ᱞᱟᱹᱭᱟ, ᱟᱹᱰᱤ ᱯᱷᱩᱨᱛᱤ ᱛᱮ ᱛᱮᱦᱮᱧ ᱚᱱᱟ ᱫᱤᱱ ᱵᱚᱱ ᱯᱟᱨᱚᱢ ᱮᱫᱟ, ᱢᱮᱱᱠᱷᱟᱱ ᱚᱱᱟ ᱫᱚ ᱵᱟᱝ ᱠᱟᱱᱟ᱾ ᱩᱭᱦᱟᱹᱨ ᱞᱟᱜᱟᱣ ᱵᱚᱱᱟ, ᱢᱤᱢᱤᱫᱴᱟᱝ ᱚᱠᱛᱚ ᱨᱮᱱᱟᱜ ᱠᱟᱛᱷᱟ ᱩᱭᱦᱟᱹᱨ ᱞᱟᱜᱟᱜᱼᱟ, ᱚᱠᱟ ᱚᱠᱛᱚ ᱫᱚ ᱚᱠᱟᱴᱟᱜ ᱡᱤᱱᱤᱥ ᱠᱟᱱᱟ᱾ ᱛᱮᱦᱮᱧ ᱦᱩᱞ ᱢᱟᱦᱟ ᱨᱮᱫᱚ ᱟᱵᱚᱣᱟᱜ ᱚᱠᱟ ᱠᱚ ᱡᱤᱱᱤᱥ ᱡᱚᱛᱷᱟᱛᱟ, ᱚᱠᱟ ᱠᱚ ᱡᱤᱱᱤᱥ ᱠᱚᱨᱟᱣ ᱞᱮᱠᱷᱟᱱ ᱟᱵᱚ ᱛᱮᱦᱮᱧ ᱡᱟᱦᱟᱸᱭ ᱠᱚᱠᱚ ᱜᱩᱨ ᱟᱠᱟᱱ, ᱡᱟᱦᱟᱸᱭ ᱠᱚ ᱟᱵᱚ ᱦᱚᱛᱮᱡ, ᱟᱵᱚᱣᱟᱜ ᱱᱚᱣᱟ ᱫᱤᱥᱚᱢ ᱠᱷᱟᱹᱛᱤᱨ ᱛᱮ, ᱟᱵᱚᱣᱟᱜ ᱱᱚᱣᱟ ᱚᱫᱷᱤᱠᱟᱨ ᱠᱷᱟᱹᱛᱤᱨ ᱛᱮ, ᱟᱵᱚᱣᱟᱜ ᱦᱟᱥᱟ ᱵᱷᱤᱴᱟᱹ ᱦᱚᱛᱮᱡ ᱛᱮ ᱡᱟᱦᱟᱸᱭ ᱡᱤᱣᱤ ᱠᱚ ᱟᱞᱟᱭ ᱟᱠᱟᱫᱟ, ᱩᱱᱠᱩ ᱠᱚᱦᱚᱸ ᱥᱟᱱᱛᱤ ᱠᱚ ᱧᱟᱢᱟ ᱜᱚᱡ ᱠᱟᱛᱮᱫ ᱦᱚᱸ᱾ ᱚᱱᱟᱛᱮ ᱡᱩᱣᱟᱹᱱ ᱠᱚ ᱵᱟᱠᱷᱨᱟ ᱛᱮ ᱤᱧ ᱫᱚ ᱢᱤᱫᱴᱤᱡ ᱚᱱᱚᱬᱦᱮ ᱤᱧ ᱞᱟᱹᱭ ᱟᱠᱟᱫᱟ, ᱞᱟᱹᱭᱟ ᱡᱮ ᱚᱱᱟ ᱚᱱᱚᱬᱦᱮ ᱛᱟᱞᱟ ᱛᱮᱜᱮ ᱡᱩᱣᱟᱹᱱ ᱠᱚ ᱢᱤᱫᱴᱤᱡ ᱥᱟᱸᱫᱮᱥ ᱪᱟᱞ ᱥᱟᱱᱟᱧ ᱠᱟᱱᱟ᱾ ᱚᱱᱚᱬᱦᱮ ᱨᱮᱱᱟᱜ ᱧᱩᱛᱩᱢ ᱵᱷᱟᱹᱵᱤᱛ ᱢᱟᱵᱚᱱ᱾ ᱡᱩᱣᱟᱹᱱ ᱥᱟᱶᱛᱟ ᱱᱟᱥᱟᱜ ᱠᱟᱱᱟ ᱵᱷᱟᱹᱜᱤ ᱵᱟᱹᱲᱤᱡ ᱵᱟᱝ ᱵᱤᱪᱟᱹᱨ ᱛᱮ, ᱥᱚᱱᱚᱛ ᱥᱟᱶᱛᱟ ᱦᱟᱹᱴᱤᱧᱚᱜ ᱠᱟᱱᱟ ᱟᱯᱟᱱ ᱟᱹᱯᱤᱱ ᱟᱹᱨᱤ ᱛᱮ᱾ ᱵᱷᱟᱹᱵᱤᱛ ᱢᱟᱵᱚᱱ ᱟᱹᱰᱤ ᱜᱟᱹᱦᱤᱨ ᱟᱵᱚ ᱛᱟᱞᱟᱨᱮᱱ ᱟᱹᱠᱤᱞᱟᱱ, ᱢᱩᱦᱤᱢ ᱵᱮᱲᱟ ᱨᱮ ᱟᱞᱚᱵᱚᱱ ᱧᱤᱨ, ᱚᱱᱮ ᱫᱩᱠ ᱫᱚ ᱥᱟᱸᱜᱮᱜ ᱠᱟᱱ᱾ ᱵᱟᱹᱲᱤᱡ ᱵᱤᱨᱩᱫᱽ ᱨᱮ ᱡᱩᱫᱤ ᱵᱟᱵᱚᱱ ᱨᱚᱲᱟ, ᱧᱮᱞ ᱥᱟᱦᱟᱣᱟᱵᱚᱱ ᱥᱟᱱᱟᱢᱟᱜ᱾ ᱦᱟᱦᱚ ᱯᱟᱯᱚ ᱠᱟᱛᱮᱫ ᱠᱚ ᱨᱟᱜᱟ ᱯᱚᱯᱚᱝᱲᱟ, ᱢᱤᱪᱷᱟᱹᱜ ᱛᱟᱠᱚᱣᱟ ᱢᱟᱹᱱᱢᱤ ᱡᱟᱱᱟᱢ᱾ ᱫᱷᱚᱨᱚᱢ ᱜᱚᱴᱟ ᱛᱮᱜᱮ ᱟᱵᱚ ᱵᱚᱱ ᱵᱷᱤᱱᱟᱹᱜ ᱠᱟᱱ, ᱥᱟᱹᱨᱤ ᱥᱟᱨᱱᱟ ᱛᱮ ᱵᱟᱨ ᱦᱟᱹᱴᱤᱧ, ᱟᱵᱚ ᱛᱟᱞᱟᱨᱮ ᱡᱩᱢᱤᱫ ᱪᱟᱵᱟᱜ ᱠᱟᱱ, ᱟᱹᱠᱤᱞ ᱠᱚᱦᱚᱸ ᱡᱷᱚᱛᱚ ᱵᱚᱱ ᱦᱤᱲᱤᱧ᱾ ᱛᱩᱯᱩᱫ ᱛᱟᱯᱟᱢ ᱠᱷᱟᱹᱞᱤ ᱟᱵᱚ ᱛᱟᱞᱟᱨᱮ, ᱟᱵᱚ ᱜᱮ ᱟᱵᱚᱨᱮᱱ ᱡᱟᱫᱤᱱ ᱵᱟᱹᱭᱨᱤ᱾ ᱨᱟᱡᱽ ᱟᱹᱨᱤ ᱫᱚᱭ ᱩᱥᱠᱩᱨᱟᱜ ᱠᱟᱱ ᱥᱟᱶᱛᱟ ᱛᱟᱞᱟᱨᱮ, ᱢᱟᱞᱚᱴ ᱢᱮᱥᱟ ᱦᱚᱪᱚᱱ ᱟᱹᱫᱤᱵᱟᱹᱥᱤᱭᱟᱜ ᱟᱹᱨᱤ᱾ ᱟᱯᱟᱱ ᱟᱹᱯᱤᱱ ᱵᱷᱮᱯᱮᱜᱮᱫ ᱠᱟᱛᱮ ᱛᱤᱦᱤᱧ ᱥᱩᱥᱟᱹᱨ ᱞᱟᱹᱜᱤᱫᱚᱜ ᱠᱟᱱᱟ ᱵᱚᱱ ᱚᱠᱟ ᱥᱟᱶᱛᱟ? ᱥᱟᱶᱦᱮᱫ ᱥᱟᱞᱟᱜ ᱜᱮ ᱱᱟᱦᱟᱜ ᱥᱟᱹᱜᱟᱹᱭ ᱵᱚᱱ ᱦᱤᱲᱤᱧ᱾ ᱚᱠᱟᱨᱮᱵᱚᱱ ᱧᱟᱢᱟ ᱟᱫᱚ ᱦᱩᱫᱤᱥ ᱠᱟᱛᱷᱟ? ᱤᱧ ᱦᱚᱸ ᱠᱟᱹᱱᱟᱹᱧ, ᱟᱢ ᱦᱚᱸ ᱠᱟᱱᱟᱢ, ᱡᱟᱹᱛᱤ ᱥᱟᱶᱛᱟ ᱛᱟᱞᱟᱨᱮᱱ ᱢᱟᱹᱱᱢᱤ᱾ ᱡᱩᱢᱤᱫ ᱛᱟᱞᱟ ᱛᱮᱜᱮ ᱢᱟᱨᱥᱟᱞ ᱫᱚᱵᱚᱱ ᱧᱟᱢ, ᱥᱟᱹᱜᱩᱱᱚᱜ ᱛᱟᱵᱚᱱᱟ ᱩᱱᱫᱚ ᱠᱟᱹᱢᱤ᱾ ᱟᱵᱚᱣᱟᱜ ᱠᱟᱹᱢᱤ ᱥᱟᱹᱜᱩᱱ ᱞᱟᱹᱜᱤᱫ ᱛᱮᱫᱚ ᱟᱵᱚᱣᱟᱜ ᱡᱩᱢᱤᱫ ᱞᱟᱹᱠᱛᱤ ᱠᱟᱱᱟ, ᱟᱨ ᱡᱩᱢᱤᱫ ᱠᱟᱛᱮ ᱟᱵᱚᱣᱟᱜ ᱚᱫᱷᱤᱠᱟᱨ ᱟᱹᱭᱫᱟᱹᱨ ᱵᱤᱨᱩᱫᱽ ᱨᱮ ᱞᱟᱹᱲᱦᱟᱹᱭ ᱞᱟᱹᱠᱛᱤ ᱠᱟᱱᱟ᱾ ᱱᱚᱣᱟ ᱠᱚ ᱞᱟᱹᱭ ᱠᱟᱛᱮᱫ ᱜᱮ ᱛᱮᱦᱮᱧᱟᱜ ᱡᱟᱦᱟᱸ ᱜᱟᱞᱚᱪ ᱤᱧ ᱯᱟᱦᱴᱟ ᱤᱧᱟᱹᱜ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱪᱪᱷᱟ, ᱟᱭᱢᱟ ᱟᱭᱢᱟ ᱥᱟᱨᱦᱟᱣ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ᱾ ᱟᱵᱚ ᱥᱟᱢᱟᱝ ᱨᱮ ᱚᱱᱚᱬᱦᱮ ᱥᱟᱶ ᱥᱟᱶᱛᱮ ᱟᱵᱚᱣᱟᱜ ᱤᱛᱤᱦᱟᱥ ᱡᱟᱦᱟᱸ ᱱᱟᱜᱟᱢ, ᱚᱱᱟ ᱨᱮᱱᱟᱜ ᱟᱭᱢᱟ ᱵᱟᱝ ᱵᱟᱲᱟᱭᱟᱜ ᱠᱟᱛᱷᱟ ᱠᱚᱭ ᱵᱟᱲᱟᱭ ᱦᱚᱪᱚ ᱠᱮᱫ ᱵᱚᱱᱟ᱾ ᱟᱨᱦᱚᱸ ᱢᱤᱫ ᱵᱟᱨ ᱠᱟᱛᱷᱟ ᱡᱟᱦᱟᱸ ᱫᱚ ᱩᱠᱩ ᱫᱟᱱᱟᱝ ᱦᱮᱱᱟᱜ ᱟᱠᱟᱫᱟ ᱟᱵᱚᱣᱟᱜ ᱱᱟᱜᱟᱢ ᱥᱮ ᱤᱛᱤᱦᱟᱥ ᱨᱮ, ᱡᱟᱦᱟᱸ ᱠᱚᱫᱚ ᱥᱟᱫᱷᱟᱨᱚᱱᱚᱛᱚ ᱟᱵᱚ ᱟᱨᱠᱤᱭᱳᱞᱚᱡᱤᱠᱟᱞ ᱠᱳᱱᱳ ᱮᱵᱷᱤᱰᱮᱱᱥ ᱵᱟᱵᱚᱱ ᱥᱮᱸᱫᱽᱨᱟ ᱧᱟᱢᱟ, ᱥᱮ ᱡᱟᱦᱟᱸᱭ ᱠᱚ ᱳᱭᱛᱤᱦᱟᱥᱤᱠ ᱦᱮᱱᱟᱜ ᱠᱚ ᱛᱟᱵᱚᱱᱟ, ᱡᱟᱦᱟᱸᱭ ᱠᱚᱫᱚ ᱤᱛᱤᱦᱟᱥ ᱱᱤᱭᱮ ᱠᱚ ᱜᱚᱵᱮᱥᱚᱱᱟᱭᱮᱫ ᱛᱟᱵᱚᱱᱟ, ᱩᱱᱠᱩ ᱠᱚ ᱟᱵᱚᱣᱟᱜ ᱠᱟᱹᱦᱱᱤ ᱥᱮ ᱱᱚᱜᱼᱚᱭ ᱡᱮ ᱦᱤᱥᱴᱨᱤ ᱥᱮ ᱤᱛᱤᱦᱟᱥ ᱥᱮ ᱱᱟᱜᱟᱢ, ᱱᱤᱭᱟᱹ ᱠᱚ ᱡᱚᱛᱷᱟᱛ ᱥᱟᱺᱦᱤᱡ ᱵᱟᱝ ᱠᱚ ᱚᱞ ᱨᱟᱠᱟᱵ ᱠᱟᱜ ᱛᱟᱵᱚᱱ, ᱚᱱᱟ ᱠᱚ ᱠᱟᱛᱷᱟ ᱚᱱᱚᱬᱦᱮ ᱛᱟᱞᱟᱛᱮ ᱥᱮ ᱛᱷᱩᱛᱤ ᱛᱟᱞᱟ ᱛᱮᱵᱚᱱ ᱵᱟᱲᱟᱭ ᱧᱟᱢᱟ᱾ ᱟᱵᱚ ᱥᱟᱶᱛᱮ ᱦᱮᱱᱟᱭ ᱠᱟᱫᱮᱭᱟ ᱢᱟᱱᱚᱛᱟᱱᱤ ᱥᱨᱤᱢᱚᱛᱤ ᱡᱚᱵᱟ ᱢᱩᱨᱢᱩ, ᱩᱱᱤ ᱥᱟᱶ ᱴᱷᱮᱱ ᱵᱚᱱ ᱵᱟᱲᱟᱭ ᱧᱟᱢᱟ᱾ ᱚᱱᱟ ᱞᱟᱦᱟᱨᱮ ᱢᱤᱫ ᱵᱟᱨ ᱠᱟᱛᱷᱟ ᱞᱟᱹᱭ ᱨᱮᱱᱟᱜ, ᱡᱟᱦᱟᱸ ᱫᱚ ᱦᱩᱭᱩᱜ ᱠᱟᱱᱟ, ᱟᱵᱚ ᱵᱚᱱ ᱵᱟᱲᱟᱭ ᱜᱮᱭᱟ 1855 ᱥᱟᱞ ᱨᱮ 30ᱥᱮ ᱡᱩᱱ ᱥᱤᱫᱩ ᱠᱟᱹᱱᱩ ᱥᱮ ᱥᱟᱱᱛᱟᱞ ᱵᱤᱫᱽᱨᱳᱦᱚ ᱦᱩᱭ ᱞᱮᱱ ᱛᱟᱵᱚᱱᱟ᱾ ᱢᱮᱱᱠᱷᱟᱱ ᱟᱹᱰᱤ ᱫᱩᱠ ᱨᱮᱱᱟᱜ ᱠᱷᱚᱵᱚᱨ ᱫᱚ ᱱᱤᱭᱟᱹ, 1855 ᱥᱟᱞ ᱨᱮ ᱦᱩᱭ ᱞᱮᱱ ᱨᱮᱦᱚᱸ, ᱱᱤᱭᱟᱹ ᱥᱟᱱᱛᱟᱞ ᱵᱤᱫᱽᱨᱳᱦᱚ ᱟᱵᱚ ᱫᱚᱵᱚᱱ ᱵᱟᱲᱟᱭ ᱧᱟᱢ ᱠᱟᱫᱟ, ᱥᱟᱫᱷᱟᱨᱚᱱ ᱦᱚᱲ ᱥᱮ ᱡᱟᱦᱟᱸᱭ ᱠᱚ ᱩᱱᱟᱹᱜ ᱟᱸᱴ ᱵᱟᱝᱵᱚᱱ ᱚᱞᱚᱜ ᱯᱟᱲᱦᱟᱣ ᱠᱟᱱᱟ, ᱡᱟᱦᱟᱸᱭ ᱠᱚᱫᱚ ᱤᱝᱨᱮᱡᱽ ᱠᱚᱣᱟᱜ ᱚᱞᱚᱜ ᱵᱟᱵᱚᱱ ᱯᱟᱲᱦᱟᱣ ᱠᱟᱫᱟ ᱥᱮ ᱵᱟᱵᱲᱮ ᱠᱚᱣᱟᱜ ᱥᱮ ᱳᱭᱛᱤᱦᱟᱥᱤᱠ ᱵᱟᱵᱲᱮ ᱠᱚᱣᱟᱜ ᱯᱩᱛᱷᱤ ᱠᱚ ᱵᱟᱵᱚᱱ ᱯᱟᱲᱦᱟᱣ ᱠᱟᱫᱟ, ᱩᱱᱠᱩ ᱫᱚ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ ᱥᱚᱨᱠᱟᱨᱟᱜ ᱠᱩᱨᱩᱢᱩᱴᱩ ᱛᱮ 125 ᱵᱚᱪᱷᱚᱨ ᱯᱩᱨᱛᱤ ᱡᱚᱠᱷᱚᱱ ᱠᱚ ᱢᱟᱱᱟᱣ ᱵᱟᱛᱟᱣ ᱠᱮᱫᱟ, ᱛᱚᱠᱷᱚᱱ ᱜᱮ ᱟᱵᱚ ᱫᱚᱵᱚᱱ ᱵᱟᱲᱟᱭ ᱠᱮᱫᱟ ᱡᱮ ᱥᱟᱱᱛᱟᱞ ᱵᱤᱫᱽᱨᱳᱦᱚ ᱢᱮᱱᱛᱮ ᱢᱤᱫᱴᱮᱱ ᱞᱟᱹᱲᱦᱟᱹᱭ, ᱤᱝᱨᱮᱡᱽ ᱥᱟᱛᱟᱜ ᱛᱮ ᱞᱟᱹᱲᱦᱟᱹᱭ ᱟᱵᱚ ᱥᱟᱱᱛᱟᱲ ᱠᱚᱠᱚ ᱞᱟᱹᱲᱦᱟᱹᱭ ᱞᱮᱱ ᱛᱟᱵᱚᱱᱟ᱾ ᱚᱱᱟ ᱞᱟᱦᱟ ᱨᱮᱫᱚ ᱢᱮᱱᱠᱷᱟᱱ ᱟᱵᱚ ᱫᱚ ᱵᱟᱝᱵᱚᱱ ᱵᱟᱲᱟᱭ ᱠᱟᱱ ᱛᱟᱦᱮᱱᱟ᱾ ᱚᱸᱰᱮ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱟᱨ ᱨᱟᱹᱥᱠᱟᱹ ᱨᱮᱱᱟᱜ ᱦᱚᱸ ᱠᱟᱛᱷᱟ ᱠᱟᱱᱟ᱾ ᱠᱟᱨᱚᱱ 1880 ᱯᱚᱨ ᱜᱮ ᱟᱵᱚ ᱱᱤᱭᱟᱹ ᱦᱩᱞ ᱥᱮ ᱱᱤᱭᱟᱹ ᱡᱟᱦᱟᱸᱭ ᱥᱟᱱᱛᱟᱞ ᱵᱤᱫᱽᱨᱳᱦᱚ ᱵᱚᱱ ᱢᱮᱱᱮᱫ ᱠᱟᱱ, ᱱᱤᱭᱟᱹ ᱫᱚ ᱢᱟᱱᱟᱣ ᱵᱟᱛᱟᱣ ᱥᱟᱫᱷᱟᱨᱚᱱ ᱵᱷᱟᱵᱮ ᱥᱮ ᱡᱚᱱᱚᱥᱟᱢᱩᱠᱷᱮ ᱟᱵᱚ ᱢᱟᱱᱟᱣ ᱵᱟᱛᱟᱣ ᱵᱚᱱ ᱮᱦᱚᱵ ᱞᱮᱫᱟ᱾ ᱟᱫᱚ ᱱᱤᱭᱟᱹ ᱫᱚ ᱡᱚᱛᱚ ᱦᱚᱲ ᱠᱚᱴᱷᱮᱡ, ᱡᱟᱦᱟᱸᱭ ᱠᱚ ᱦᱟᱸᱜ ᱨᱤᱥᱟᱨᱪᱮᱫ ᱛᱟᱵᱚᱱᱟᱯᱮ ᱟᱵᱚᱣᱟᱜ ᱱᱤᱭᱟᱹ ᱥᱟᱱᱛᱟᱲ ᱥᱚᱢᱟᱡᱽ ᱨᱮᱱᱟᱜ ᱱᱤᱭᱟᱹ ᱡᱟᱦᱟᱸ ᱵᱤᱵᱷᱤᱱᱱᱚ ᱟᱹᱨᱤᱪᱟᱹᱞᱤ ᱥᱮ ᱱᱤᱭᱟᱹ ᱦᱩᱞ ᱢᱟᱦᱟ ᱥᱮ ᱱᱚᱝᱠᱟᱱᱟᱜ ᱵᱤᱥᱚᱭ ᱱᱤᱭᱮ, ᱩᱱᱠᱩ ᱠᱚᱴᱷᱮᱡ, ᱪᱮᱫᱟᱜ ᱥᱮ ᱱᱤᱭᱟᱹ ᱪᱮᱱᱮᱞ ᱥᱟᱛᱮ ᱟᱭᱢᱟ ᱨᱤᱥᱟᱨᱪᱟᱨ ᱠᱚ, ᱥᱟᱱᱛᱟᱞ ᱨᱤᱥᱟᱨᱪᱟᱨ ᱠᱚ ᱡᱚᱲᱟᱣ ᱦᱮᱱᱟᱜ ᱯᱮᱭᱟ, ᱩᱱᱠᱩ ᱞᱟᱹᱜᱤᱫ ᱱᱤᱭᱟᱹ ᱫᱚ ᱦᱟᱸᱜ ᱤᱧ ᱪᱷᱟᱹᱴᱭᱟᱹᱨ ᱠᱮᱫᱟ᱾ ᱟᱨ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ, ᱛᱚᱛᱠᱟᱞᱤᱱ ᱳᱭᱮᱥᱴ ᱵᱮᱝᱜᱚᱞ ᱥᱚᱨᱠᱟᱨ, ᱢᱟᱱᱮ ᱩᱱ ᱥᱚᱢᱚᱭ ᱨᱮ ᱡᱟᱦᱟᱸᱭ ᱥᱚᱨᱠᱟᱨ ᱛᱟᱦᱮᱸ ᱠᱟᱱᱟ, ᱩᱱᱤ ᱫᱚ ᱵᱟᱢ ᱥᱚᱨᱠᱟᱨ ᱮ ᱛᱟᱦᱮᱸ ᱠᱟᱱᱟ, ᱩᱱᱤ ᱦᱟᱸᱜ 125 ᱵᱚᱪᱷᱚᱨ ᱯᱩᱨᱛᱤ ᱯᱟᱹᱦᱤᱞᱮ ᱢᱟᱱᱟᱣ ᱵᱟᱛᱟᱣ ᱞᱮᱫᱟ, ᱱᱤᱭᱟᱹ ᱫᱚ ᱜᱚᱱᱯᱩᱨ ᱥᱤᱣᱲᱤ ᱨᱮ᱾ ᱟᱫᱚ ᱱᱤᱭᱟᱹ ᱛᱟᱭᱚᱢ ᱟᱨᱦᱚᱸ ᱠᱟᱛᱷᱟ ᱠᱚᱵᱚᱱ ᱟᱸᱡᱚᱢᱟ᱾ ᱟᱨ ᱚᱱᱟ ᱞᱟᱦᱟ ᱨᱮᱜᱮ ᱢᱤᱫ ᱵᱟᱨ ᱠᱟᱛᱷᱟ ᱟᱨ ᱢᱤᱫ ᱛᱷᱚᱲᱟᱧ ᱞᱟᱹᱭ ᱠᱟᱜ ᱜᱮ᱾ ᱟᱵᱚ ᱵᱚᱱ ᱵᱟᱲᱟᱭ ᱜᱮᱭᱟ, ᱱᱤᱭᱟᱹ ᱵᱷᱟᱨᱚᱛ ᱵᱚᱨᱥᱚ ᱥᱟᱫᱷᱤᱱ ᱞᱟᱹᱜᱤᱫ ᱛᱮ ᱡᱟᱦᱟᱸᱭ ᱦᱟᱸᱜ ᱤᱛᱤᱦᱟᱥ ᱨᱮ ᱪᱷᱟᱯ ᱠᱚ ᱤᱭᱟᱹᱣ ᱠᱟᱫᱟ, ᱡᱟᱹᱥᱛᱤ ᱠᱚ ᱯᱨᱟᱫᱷᱟᱱᱱᱚ ᱠᱚ ᱮᱢ ᱠᱟᱜ ᱠᱚᱣᱟ, ᱥᱮ ᱩᱱᱠᱩ ᱫᱚ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ ᱵᱚᱱ ᱢᱮᱱᱟ, 1857 ᱥᱟᱞ ᱨᱮ᱾ ᱱᱤᱭᱟᱹ ᱜᱮ ᱵᱚᱞᱮ ᱠᱚ ᱢᱮᱱᱟ ᱥᱟᱫᱷᱤᱱᱚᱛᱟ ᱨᱮᱱᱟᱜ ᱫᱚ ᱯᱟᱹᱦᱤᱞ ᱵᱤᱫᱽᱨᱳᱦᱚ ᱠᱟᱱᱟ, ᱡᱟᱦᱟᱸᱭ ᱫᱚ ᱦᱟᱸᱜ ᱡᱷᱟᱸᱥᱤᱨ ᱨᱟᱱᱤ, ᱱᱟᱱᱟ ᱥᱟᱦᱮᱵᱽ, ᱛᱟᱛᱤᱭᱟ ᱴᱳᱯᱤ, ᱱᱩᱠᱩ ᱥᱟᱦᱟ ᱟᱞᱚᱢ, ᱱᱩᱠᱩ ᱢᱚᱝᱜᱚᱞ ᱯᱟᱱᱰᱮ ᱠᱚᱣᱟᱜ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱱᱤᱭᱟᱹ ᱫᱚ ᱥᱟᱹᱨᱤ ᱤᱛᱤᱦᱟᱥ ᱫᱚ ᱵᱟᱝ ᱠᱟᱱᱟ᱾ ᱥᱟᱹᱨᱤ ᱤᱛᱤᱦᱟᱥ ᱫᱚ ᱟᱵᱚᱣᱟᱜ ᱫᱚᱠᱚ ᱤᱭᱟᱹᱣ ᱟᱠᱟᱫ ᱛᱟᱵᱚᱱᱟ, ᱟᱵᱚᱣᱟᱜ ᱫᱚᱠᱚ ᱮᱠᱫᱚᱢ ᱠᱚ ᱫᱟᱱᱟᱝ ᱟᱠᱟᱫ ᱛᱟᱵᱚᱱᱟ, ᱠᱚ ᱫᱟᱯᱟᱞ ᱟᱠᱟᱫ ᱛᱟᱵᱚᱱᱟ᱾ ᱥᱟᱹᱦᱤ ᱤᱛᱤᱦᱟᱥ ᱡᱩᱫᱤ ᱵᱚᱱ ᱯᱟᱲᱦᱟᱣ ᱞᱮᱠᱷᱟᱡ, ᱯᱟᱹᱦᱤᱞ ᱥᱟᱫᱷᱤᱱᱚᱛᱟ ᱥᱚᱝᱜᱨᱟᱢ ᱫᱚ ᱦᱩᱭᱩᱜ ᱠᱟᱱ ᱛᱟᱵᱚᱱᱟ ᱱᱤᱭᱟᱹ 1855 ᱥᱟᱞ ᱨᱮᱱᱟᱜ 30ᱥᱮ ᱡᱩᱱ ᱨᱮ, ᱡᱟᱦᱟᱸ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚᱣᱟᱜ ᱞᱟᱹᱲᱦᱟᱹᱭ᱾ ᱢᱮᱱᱠᱷᱟᱱ ᱱᱩᱠᱩ ᱱᱮᱛᱟᱨ ᱠᱚ ᱡᱟᱦᱟᱸᱭ ᱤᱛᱤᱦᱟᱥ ᱵᱤᱫ ᱥᱮ ᱱᱤᱭᱟᱹ ᱵᱷᱟᱨᱚᱛ ᱫᱤᱥᱚᱢ ᱨᱮᱱ ᱥᱮ ᱥᱤᱧᱚᱛ ᱫᱤᱥᱚᱢ ᱨᱮᱱ ᱡᱟᱦᱟᱸᱭ ᱠᱚ ᱳᱭᱛᱤᱦᱟᱥᱤᱠ ᱵᱤᱫ ᱥᱮ ᱱᱩᱠᱩ ᱵᱨᱟᱦᱢᱚᱱᱱᱚᱵᱟᱫᱤ ᱡᱟᱦᱟᱸ ᱥᱚᱨᱠᱟᱨ ᱪᱟᱞᱟᱜ ᱠᱟᱱᱟ ᱱᱤᱭᱟᱹ ᱫᱤᱥᱚᱢ ᱨᱮ, ᱩᱱᱠᱩ ᱫᱚ ᱦᱟᱸᱜ ᱠᱚ ᱯᱨᱚᱪᱟᱨ ᱮᱫᱟ ᱥᱮᱠᱚ ᱯᱨᱚᱥᱟᱨ ᱮᱫᱟ, ᱥᱮ ᱤᱛᱤᱦᱟᱥ ᱨᱮᱦᱚᱸ ᱠᱚ ᱚᱞ ᱮᱫᱟ, ᱥᱮ ᱟᱵᱚ ᱠᱚ ᱨᱮᱱ ᱜᱤᱫᱽᱨᱟᱹ ᱠᱚᱦᱚᱸ ᱥᱤᱞᱮᱵᱟᱥ ᱨᱮᱦᱚᱸ ᱠᱚ ᱯᱟᱲᱦᱟᱣᱮᱫ ᱠᱚ ᱛᱟᱵᱚᱱᱟ᱾ ᱚᱱᱟ ᱫᱚ ᱦᱩᱭᱩᱜ ᱠᱟᱱᱟ 1857 ᱥᱟᱞ ᱨᱮᱱᱟᱜ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ᱾ ᱠᱤᱱᱛᱩ ᱱᱤᱭᱟᱹ ᱡᱩᱫᱤᱢ ᱧᱮᱞ ᱞᱮᱠᱷᱟᱡ, ᱱᱤᱭᱟᱹ ᱫᱚ ᱱᱩᱠᱩᱣᱟᱜ ᱥᱟᱢᱚᱜᱽᱨᱤᱠ ᱞᱟᱹᱲᱦᱟᱹᱭ ᱥᱮ ᱱᱤᱭᱟᱹ ᱫᱚ ᱟᱠᱚᱣᱟᱜ ᱯᱟᱨᱥᱚᱱᱟᱞ ᱞᱟᱵᱷ ᱞᱟᱹᱜᱤᱫ ᱱᱤᱭᱟᱹ ᱞᱟᱹᱲᱦᱟᱹᱭ ᱫᱚ ᱛᱟᱦᱮᱸ ᱠᱟᱱ ᱛᱟᱠᱚᱣᱟ᱾ ᱡᱟᱦᱟᱸᱭ ᱦᱟᱸᱜ ᱡᱷᱟᱸᱥᱤ ᱨᱟᱱᱤ ᱞᱚᱠᱠᱷᱤ ᱵᱟᱭ ᱮ ᱞᱟᱹᱲᱦᱟᱹᱭ ᱞᱮᱫᱟ, ᱩᱱᱤ ᱫᱚ ᱟᱭᱟᱜ ᱞᱟᱵᱷ ᱞᱟᱹᱜᱤᱫ ᱮ ᱞᱟᱹᱲᱦᱟᱹᱭ ᱞᱮᱫᱟ᱾ ᱡᱟᱦᱟᱸᱭ ᱦᱟᱸᱜ ᱢᱚᱝᱜᱚᱞ ᱯᱟᱱᱰᱮ, ᱩᱱᱤ ᱫᱚ ᱮᱱᱯᱷᱤᱞᱰ ᱨᱟᱭᱯᱷᱮᱞ ᱨᱮ ᱚᱱᱮ ᱰᱟᱝᱨᱟ ᱡᱤᱞ ᱠᱚ ᱢᱮᱥᱟᱞ, ᱰᱟᱝᱨᱟ ᱡᱤᱞ ᱨᱮᱱᱟᱜ ᱪᱚᱨᱵᱤ ᱠᱚ ᱢᱮᱥᱟᱞ ᱞᱮᱫ, ᱚᱱᱟ ᱠᱷᱟᱹᱛᱤᱨ ᱛᱮ ᱩᱱᱤ ᱫᱚ ᱟᱭᱟᱜ ᱡᱟᱹᱛ ᱡᱟᱛᱮ ᱵᱟᱝ ᱪᱟᱞᱟᱜ, ᱚᱱᱟ ᱞᱟᱹᱜᱤᱫ ᱛᱮ ᱞᱟᱹᱲᱦᱟᱹᱭ ᱞᱮᱫᱟ᱾ ᱢᱮᱱᱠᱷᱟᱱ ᱥᱟᱢᱚᱜᱽᱨᱤᱠ ᱫᱤᱥᱚᱢ ᱨᱮᱱ ᱦᱚᱲ ᱞᱟᱹᱜᱤᱫ ᱫᱚ ᱩᱱᱤᱭᱟᱜ ᱫᱚ ᱠᱳᱱᱳ ᱯᱨᱚᱛᱤᱵᱟᱫ ᱵᱟᱝ ᱛᱟᱦᱮᱸ ᱠᱟᱱ ᱛᱟᱭᱟ᱾ ᱪᱮᱫᱟᱜ ᱥᱮ ᱩᱱᱤ ᱫᱚ ᱚᱱᱟ ᱵᱨᱤᱴᱤᱥ ᱥᱚᱨᱠᱟᱨ ᱨᱮᱱ ᱩᱱᱤ ᱫᱚ ᱢᱤᱫᱴᱮᱱ ᱥᱤᱯᱟᱦᱤ ᱛᱟᱦᱮᱸ ᱠᱟᱱᱟ᱾ ᱥᱩᱛᱚᱨᱟᱝ ᱩᱱᱤᱭᱟᱜ ᱫᱚ ᱠᱳᱱᱳ ᱮᱢ ᱵᱟᱝ ᱛᱟᱦᱮᱸ ᱠᱟᱱ ᱛᱟᱭᱟ ᱥᱮ ᱩᱫᱽᱫᱮᱥᱥᱚ ᱵᱟᱝ ᱛᱟᱦᱮᱸ ᱠᱟᱱ ᱛᱟᱭᱟ ᱡᱮ ᱱᱤᱭᱟᱹ ᱫᱤᱥᱚᱢ ᱨᱮᱱ, ᱵᱷᱟᱨᱚᱛ ᱫᱤᱥᱚᱢ ᱨᱮᱱ ᱦᱚᱲᱤᱧ ᱯᱷᱩᱨᱜᱟᱹᱞ ᱠᱚᱣᱟ, ᱚᱱᱟ ᱠᱤᱱᱛᱩ ᱩᱱᱤᱭᱟᱜ ᱠᱳᱱᱳ ᱩᱫᱽᱫᱮᱥᱥᱚ ᱵᱟᱝ ᱛᱟᱦᱮᱸ ᱠᱟᱱ ᱛᱟᱭᱟ᱾ ᱮᱱ ᱨᱮᱦᱚᱸ ᱠᱤᱱᱛᱩ ᱢᱚᱝᱜᱚᱞ ᱯᱟᱱᱰᱮ ᱡᱚᱠᱷᱚᱱ ᱠᱚ ᱯᱷᱟᱹᱥᱤ ᱠᱮᱫᱮᱭᱟ, ᱩᱱᱤ ᱜᱮ ᱠᱤᱱᱛᱩ ᱵᱷᱟᱨᱚᱛ ᱫᱤᱥᱚᱢ ᱨᱮᱱ ᱯᱟᱹᱦᱤᱞ ᱠᱤᱱᱛᱩ ᱥᱚᱦᱤᱫ ᱠᱚ ᱧᱩᱛᱩᱢ ᱠᱮᱫᱮᱭᱟ᱾ ᱟᱫᱚ ᱡᱟᱦᱟᱸᱭ ᱠᱚ ᱤᱛᱤᱦᱟᱥ ᱯᱮ ᱯᱟᱲᱦᱟᱜ ᱠᱟᱱ ᱛᱟᱵᱚᱱᱟ ᱥᱮ ᱡᱟᱦᱟᱸᱭ ᱠᱚ ᱱᱤᱭᱟᱹ ᱠᱚ ᱞᱤᱭᱮ ᱯᱮ ᱨᱤᱥᱟᱨᱪ ᱮᱫ ᱛᱟᱵᱚᱱᱟ, ᱦᱚᱸᱜᱼᱚ ᱱᱤᱭᱟᱹ ᱠᱚ ᱛᱷᱚᱲᱟ ᱢᱚᱸᱡᱽ ᱛᱮ ᱫᱮᱠᱷᱵᱷᱟᱞ ᱠᱟᱛᱮ ᱨᱤᱥᱟᱨᱪ ᱛᱟᱵᱚᱱ ᱯᱮ᱾ ᱱᱤᱭᱟᱹ ᱠᱚᱫᱚ ᱟᱵᱚᱣᱟᱜ ᱥᱟᱯᱨᱮᱥᱚᱱ ᱠᱟᱛᱮ ᱟᱠᱚᱣᱟᱜ ᱞᱟᱦᱟ ᱨᱮᱱᱟᱜ ᱢᱤᱫᱴᱮᱱ ᱠᱩᱨᱩᱢᱩᱴᱩ᱾ ᱟᱫᱚ ᱦᱚᱸᱜᱼᱚ ᱱᱤᱭᱟᱹ ᱠᱚ ᱠᱟᱛᱷᱟ ᱞᱤᱭᱮ ᱜᱮ ᱢᱤᱫ ᱵᱟᱨ ᱠᱟᱛᱷᱟ ᱥᱟᱶᱛᱮ ᱚᱱᱚᱬᱦᱮ ᱟᱵᱚᱭ ᱟᱸᱡᱚᱢ ᱟᱵᱚᱱ ᱛᱟᱵᱚᱱᱟ ᱢᱟᱱᱚᱛᱟᱱᱤ ᱡᱚᱵᱟ ᱢᱩᱨᱢᱩ᱾ ᱢᱮᱰᱟᱢ, ᱢᱟᱭᱠᱨᱳᱯᱷᱳᱱ ᱚᱱ ᱛᱟᱢ᱾ ᱥᱟᱱᱟᱢ ᱠᱚ ᱫᱚᱦᱲᱟ ᱛᱮ ᱡᱚᱦᱟᱨ᱾ ᱢᱤᱫ ᱚᱱᱚᱬᱦᱮ ᱠᱷᱚᱱᱤᱧ ᱮᱦᱚᱵᱟ᱾ ᱡᱤᱭᱚᱱ ᱰᱟᱦᱟᱨ᱾ ᱟᱢᱟᱜ ᱥᱟᱱᱟᱢᱟᱜ ᱡᱟᱦᱟᱸ ᱛᱮ ᱟᱢᱮᱢ ᱛᱤᱨᱯᱤᱫᱚᱜ ᱠᱟᱱᱟ, ᱩᱱᱠᱩ ᱜᱮ ᱟᱢᱨᱮᱱ ᱫᱩᱞᱟᱹᱲᱤᱭᱟᱹ ᱫᱚ᱾ ᱡᱚᱠᱷᱚᱱ ᱱᱚᱣᱟ ᱛᱤᱨᱯᱤᱫ ᱢᱚᱱᱮ ᱡᱤᱣᱤ ᱥᱮ ᱨᱟᱠᱟᱵᱼᱟ ᱧᱟᱯᱟᱢ ᱞᱟᱹᱜᱤᱫ ᱫᱩᱠ ᱢᱩᱦᱤᱢ ᱦᱚᱸᱢ ᱟᱯᱱᱟᱨ ᱜᱚᱫᱟ᱾ ᱡᱟᱹᱱᱩᱢ ᱡᱷᱟᱹᱱᱴᱤ ᱡᱟᱸᱜᱮ ᱫᱟᱨᱟᱢ ᱦᱚᱸ ᱮᱨᱮᱲ ᱯᱟᱨᱚᱢ ᱠᱟᱛᱮ ᱥᱩᱜᱟᱹᱲ ᱦᱚᱨᱛᱮ ᱞᱟᱦᱟ ᱪᱟᱞᱟᱜ ᱜᱮᱭᱟᱢ ᱫᱩᱞᱟᱹᱲᱤᱭᱟᱹ ᱴᱷᱮᱱ᱾ ᱚᱱᱟ ᱜᱮ ᱠᱟᱱᱟ ᱡᱮᱜᱮᱛ ᱨᱮᱭᱟᱜ ᱥᱟᱹᱨᱤ ᱫᱩᱞᱟᱹᱲ ᱨᱮᱭᱟᱜ ᱥᱚᱱᱛᱚᱠ, ᱥᱚᱱᱚᱛ ᱪᱩᱨᱤᱛ ᱨᱮᱭᱟᱜ ᱥᱟᱢᱯᱷᱟᱣ ᱫᱟᱲᱮ᱾ ᱟᱢᱟᱜ ᱡᱟᱦᱟᱸ ᱥᱟᱱᱟᱝ ᱢᱮᱱᱟᱜ, ᱟᱢ ᱟᱢ ᱛᱮᱜᱮ ᱟᱸᱜᱚᱪ ᱢᱮ, ᱛᱚᱵᱮᱢ ᱧᱟᱢᱟ ᱥᱟᱹᱨᱤ ᱥᱚᱛ ᱱᱤᱨᱟᱹᱭ ᱫᱩᱞᱟᱹᱲ᱾ ᱡᱚᱠᱷᱚᱱ ᱢᱟᱹᱱᱢᱤ ᱟᱡᱟᱜ ᱥᱟᱱᱟᱝ ᱛᱟᱭ ᱡᱟᱦᱟᱸ ᱴᱷᱟᱶ ᱨᱮ ᱛᱤᱨᱯᱤᱫᱚᱜᱼᱟ, ᱚᱸᱰᱮ ᱜᱮ ᱢᱮᱱᱟᱜ ᱫᱩᱞᱟᱹᱲ ᱨᱮᱱᱟᱜ ᱱᱤᱨᱚᱲ ᱢᱩᱴᱷᱟᱹᱱ᱾ ᱟᱢ ᱠᱷᱚᱱ ᱡᱟᱦᱟᱸᱭ ᱠᱚ ᱢᱟᱲᱟᱝ ᱜᱮᱭᱟ, ᱩᱱᱠᱩ ᱫᱚ ᱜᱚᱨᱚᱡᱽ ᱫᱩᱞᱟᱹᱲ ᱥᱟᱶᱛᱮ ᱢᱟᱹᱱ ᱮᱢᱟ ᱠᱚᱢ, ᱛᱚᱵᱮᱢ ᱧᱟᱢᱟ ᱛᱷᱩᱢ ᱩᱢᱟᱹᱲ ᱥᱟᱨᱮᱲ᱾ ᱱᱚᱣᱟ ᱠᱚᱨᱮ ᱠᱷᱚᱱ ᱵᱟᱰᱟᱭ ᱢᱮ, ᱱᱤᱯᱷᱚᱴ ᱱᱤᱨᱚᱲ ᱢᱟᱹᱱᱢᱤ ᱠᱟᱱᱟᱢ, ᱧᱮᱞ ᱢᱮ ᱦᱟᱱᱮ ᱢᱟᱨᱥᱟᱞ ᱟᱜᱟᱢ᱾ ᱟᱢ ᱟᱢ ᱛᱮᱜᱮ ᱛᱩᱱᱩᱢᱚᱜ ᱢᱮ, ᱚᱱᱛᱚᱨ ᱢᱚᱱᱮ ᱛᱟᱢ ᱪᱮᱸᱜᱷᱟᱭ ᱢᱮ, ᱡᱟᱹᱯᱤᱫ ᱦᱨᱤᱫᱚᱭ ᱛᱟᱢ ᱮᱵᱷᱮᱱᱮᱢ᱾ ᱮᱱᱠᱷᱟᱱᱮᱢ ᱵᱟᱰᱟᱭ ᱧᱟᱢᱟ ᱟᱢᱟᱜ ᱦᱨᱤᱫᱚᱭ ᱨᱮᱱᱟᱜ ᱜᱟᱹᱦᱤᱨ ᱩᱭᱦᱟᱹᱨ, ᱥᱟᱨᱪᱟ ᱢᱚᱱᱮ ᱨᱮᱱᱟᱜ ᱫᱤᱥ ᱦᱩᱫᱤᱥ᱾ ᱟᱞᱚᱢ ᱩᱭᱦᱟᱹᱨᱚᱜᱼᱟ ᱞᱤᱪᱟᱹᱲ ᱜᱮᱭᱟᱢ, ᱟᱞᱚᱢ ᱢᱚᱠᱚᱧᱚᱜᱼᱟ ᱦᱩᱰᱤᱧ ᱜᱮᱭᱟᱢ᱾ ᱟᱢ ᱨᱮᱦᱚᱸ ᱢᱮᱱᱟᱜ ᱱᱤᱯᱷᱚᱴ ᱱᱤᱨᱟᱹᱭ, ᱯᱚᱴᱠᱚᱡ ᱚᱪᱚᱭ ᱢᱮ ᱠᱟᱦᱮᱫ ᱫᱟᱲᱮ, ᱯᱚᱦᱟ ᱥᱟᱜᱮᱱ ᱢᱮ ᱞᱮᱜᱮᱡ ᱞᱮᱜᱮᱡ, ᱡᱚ ᱵᱟᱦᱟᱭ ᱢᱮ ᱫᱷᱟᱹᱨᱛᱤ ᱥᱟᱨᱮᱲ᱾ ᱟᱢᱟᱜ ᱚᱱᱟ ᱞᱟᱥᱟᱬᱦᱮᱫ ᱩᱭᱦᱟᱹᱨ, ᱟᱢᱟᱜ ᱚᱱᱟ ᱜᱚᱱᱚᱲᱦᱮᱫ ᱚᱢ, ᱛᱟᱹᱯᱩᱜ ᱠᱚᱜ ᱢᱟ ᱦᱨᱤᱫᱚᱭ ᱜᱟᱲ ᱨᱮ᱾ ᱵᱟᱹᱲᱤᱡᱟᱜ ᱠᱚᱫᱚ ᱥᱟᱦᱟ ᱠᱟᱜ ᱢᱮ, ᱵᱩᱜᱤᱭᱟᱜ ᱠᱚᱫᱚ ᱟᱸᱜᱚᱪ ᱡᱚᱝ ᱢᱮ, ᱦᱤᱥᱠᱟᱹ ᱦᱚᱞᱚᱝ ᱠᱚᱫᱚ ᱮᱨᱮᱲ ᱯᱷᱟᱨᱟᱠ ᱢᱮ᱾ ᱪᱤᱨᱜᱟᱹᱞ ᱪᱤᱨ ᱛᱟᱢ ᱦᱤᱯᱤᱲ ᱢᱮ, ᱦᱤᱛ ᱥᱮᱨᱮᱧ ᱨᱟᱣᱟᱣ ᱢᱮ, ᱡᱮ ᱢᱟᱱᱣᱟ ᱡᱚᱛᱚ ᱵᱚᱭᱦᱟ ᱢᱤᱥᱤ ᱥᱟᱱᱟᱢ ᱡᱩᱢᱤᱫ ᱠᱚᱢ, ᱫᱤᱞ ᱫᱟᱲᱮ ᱠᱟᱦᱮ ᱮᱢᱟ ᱠᱚᱢ, ᱥᱚᱛ ᱱᱤᱨᱟᱹᱭ ᱦᱚᱨᱛᱮ ᱜᱚᱭᱚᱱ ᱠᱚᱢ᱾ ᱟᱨ ᱢᱤᱫ ᱟᱛᱟᱝ ᱤᱧ ᱵᱤᱱ ᱡᱚᱦᱟᱨ, ᱱᱚᱣᱟ ᱫᱚ ᱰᱚᱠᱴᱚᱨ ᱰᱚᱢᱟᱱ ᱥᱟᱦᱩ ᱥᱟᱢᱤᱨ ᱚᱞᱟᱜ ᱚᱱᱚᱬᱦᱮ᱾ ᱵᱤᱨ ᱵᱟᱱᱴᱟ ᱥᱤᱫᱩ ᱠᱟᱹᱱᱩ ᱪᱩᱱᱩ ᱢᱩᱨᱢᱩ ᱦᱚᱯᱚᱱ, ᱩᱯᱮᱞ ᱞᱮᱱᱟ ᱵᱤᱱ ᱫᱤᱥᱚᱢ ᱛᱚᱣᱟ ᱫᱟᱨᱮ ᱠᱩᱠᱤ ᱠᱷᱚᱱ᱾ ᱦᱟᱥᱟ ᱦᱚᱲᱢᱚ ᱱᱤᱭᱟᱹ ᱡᱚᱠᱷᱮᱱ ᱵᱟᱹᱱᱩᱜ ᱛᱟᱹᱵᱤᱱ ᱨᱮᱦᱚᱸ, ᱚᱦᱚᱛᱮᱫ ᱜᱮ ᱦᱤᱲᱤᱧ ᱞᱮᱱᱟ ᱧᱩᱛᱩᱢ ᱛᱟᱹᱵᱤᱱ ᱫᱚ᱾ ᱥᱟᱛ ᱥᱟᱹᱢᱩᱫ ᱯᱟᱨᱚᱢ ᱠᱷᱚᱱᱟᱜ ᱵᱤᱞᱟᱹᱛ ᱫᱤᱥᱚᱢ ᱦᱚᱲ ᱦᱮᱡ ᱠᱟᱛᱮ ᱠᱚ ᱜᱩᱞᱟᱹᱢ ᱞᱮᱫ ᱵᱚᱱ ᱟᱵᱚ ᱫᱤᱥᱚᱢ ᱦᱚᱲ᱾ ᱫᱚᱠᱷᱚᱞ ᱟᱠᱟᱫ ᱛᱟᱦᱮᱱᱟᱠᱚ ᱡᱚᱱᱚᱢ ᱫᱤᱥᱚᱢ ᱛᱟᱵᱚᱱ, ᱢᱮᱨᱚᱢ ᱵᱷᱤᱰᱤ ᱵᱟᱨᱟᱠ ᱜᱮᱠᱚ ᱞᱮᱠᱷᱟ ᱧᱟᱢ ᱞᱮᱫ ᱵᱚᱱ᱾ ᱦᱚᱲ ᱦᱚᱲ ᱨᱮ ᱡᱟᱱᱟᱢ ᱚᱪᱚ ᱠᱟᱛᱮ ᱮᱯᱮᱨ ᱦᱮᱸᱰᱮᱡ, ᱥᱟᱹᱫᱷᱤᱱ ᱛᱟᱦᱮᱱ ᱨᱮᱸᱜᱮᱡ ᱛᱟᱵᱚᱱ ᱫᱷᱩᱨᱟᱹᱣ ᱞᱮᱱ ᱠᱚ ᱨᱮᱨᱮᱡ᱾ ᱜᱚᱲᱚ ᱜᱮᱠᱚ ᱛᱤᱸᱜᱩ ᱟᱠᱟᱱ ᱛᱟᱦᱮᱱ ᱟᱫᱚᱢ ᱦᱚᱲ, ᱠᱤᱥᱟᱹᱬ ᱫᱷᱚᱢᱚᱠ ᱛᱮᱠᱚ ᱠᱟᱹᱵᱩᱞᱮᱫ ᱠᱚ ᱨᱮᱸᱜᱮᱡ ᱦᱚᱲ᱾ ᱯᱚᱨᱫᱮᱥᱤᱭᱟᱹ ᱠᱚᱣᱟᱜ ᱛᱟᱵᱮ ᱵᱟᱹᱵᱤᱱ ᱥᱟᱦᱟᱣ ᱞᱮᱫ, ᱜᱩᱞᱟᱹᱢ ᱛᱚᱱᱚᱞ ᱛᱚᱯᱟᱜ ᱞᱟᱹᱜᱤᱫ ᱫᱚᱵᱤᱱ ᱢᱩᱨᱩᱠ ᱞᱮᱫ, ᱫᱤᱥᱚᱢ ᱦᱚᱲ ᱵᱤᱱ ᱟᱹᱭᱩᱨ ᱞᱮᱫ ᱠᱚ ᱥᱟᱹᱫᱷᱤᱱᱚᱜ ᱞᱟᱹᱜᱤᱫ, ᱮᱵᱷᱮᱱ ᱵᱮᱨᱮᱫ ᱞᱮᱱ ᱠᱚ ᱡᱚᱛᱚ ᱫᱮᱭᱟ ᱠᱟᱛᱮ ᱡᱟᱹᱯᱤᱫ᱾ ᱟᱹᱵᱤᱱ ᱟᱹᱭᱩᱨ ᱛᱮᱠᱚ ᱞᱟᱦᱟ ᱞᱮᱱᱟ ᱫᱤᱥᱚᱢ ᱯᱷᱟᱹᱫ, ᱛᱤᱸᱜᱩ ᱫᱟᱨᱟᱢ ᱞᱮᱫ ᱠᱚᱣᱟ ᱠᱚ ᱤᱝᱨᱮᱡᱤ ᱨᱟᱡᱽ ᱯᱷᱟᱹᱫ᱾ ᱟᱭᱢᱟ ᱴᱷᱮᱱ ᱠᱚ ᱞᱟᱹᱲᱦᱟᱹᱭ ᱞᱮᱱᱟ ᱟᱹᱰᱤ ᱜᱷᱟᱴᱢᱟᱹᱨ, ᱫᱟᱜ ᱡᱟᱹᱲᱤ ᱞᱮᱠᱟ ᱧᱩᱨᱦᱟᱹ ᱞᱮᱱ ᱛᱟᱠᱚᱣᱟ ᱥᱟᱨ᱾ ᱜᱩᱞᱤ ᱵᱟᱹᱨᱩᱫ ᱴᱷᱮᱱ ᱫᱚ ᱢᱮᱱᱮ ᱵᱟᱠᱚ ᱴᱟᱨᱦᱟᱣ ᱞᱮᱱ, ᱛᱤᱱᱟᱹᱜ ᱵᱩᱥᱟᱹᱜ ᱫᱤᱥᱚᱢ ᱦᱚᱲ ᱥᱩᱢᱟᱹᱨ ᱞᱮᱱ, ᱟᱞᱟᱭ ᱠᱮᱫ ᱛᱟᱹᱵᱤᱱ ᱡᱤᱣᱤ ᱫᱷᱚᱱ, ᱵᱤᱨ ᱵᱟᱱᱴᱟ ᱥᱤᱫᱩ ᱠᱟᱹᱱᱦᱩ ᱫᱤᱥᱚᱢ ᱜᱚ ᱦᱚᱯᱚᱱ᱾ ᱡᱟᱱᱟᱢ ᱫᱤᱥᱚᱢ ᱥᱟᱹᱫᱷᱤᱱ ᱚᱪᱚᱭ ᱨᱮᱵᱤᱱ ᱫᱟᱲᱮᱭᱮᱱ, ᱱᱟᱜᱟᱢ ᱨᱮ ᱛᱤᱨᱮ ᱡᱩᱜᱮ ᱧᱩᱛᱩᱢ ᱛᱟᱦᱮᱱ ᱛᱟᱹᱵᱤᱱ, ᱥᱚᱱᱚᱛ ᱡᱤᱭᱚᱱ ᱫᱟᱲᱮ ᱛᱟᱹᱵᱤᱱ ᱵᱟᱪᱚᱝ ᱛᱷᱟᱞᱮᱱ, ᱡᱚᱱᱚᱢ ᱫᱤᱥᱚᱢ ᱛᱟᱹᱵᱤᱱ ᱥᱟᱹᱫᱷᱤᱱ ᱛᱮᱦᱚᱸ ᱥᱟᱹᱫᱷᱤᱱᱮᱱ᱾ ᱫᱮᱭᱟ ᱜᱤᱰᱤ ᱟᱠᱟᱫ ᱛᱟᱦᱮᱱᱟᱵᱤᱱ ᱡᱤᱣᱤ ᱵᱚᱛᱚᱨ, ᱢᱟᱨᱟᱝ ᱵᱩᱨᱩ ᱡᱟᱦᱮᱨ ᱮᱨᱟᱣᱟᱜ ᱧᱟᱢ ᱵᱤᱱ ᱵᱷᱚᱨ, ᱫᱤᱥᱚᱢ ᱫᱩᱞᱟᱹᱲ ᱯᱮᱨᱮᱡ ᱛᱟᱦᱮᱸ ᱠᱟᱱ ᱛᱟᱹᱵᱤᱱᱟ ᱢᱚᱱ, ᱟᱛᱟᱝ ᱛᱤᱧ ᱵᱤᱱ ᱱᱮᱦᱚᱨ ᱡᱚᱦᱟᱨ ᱵᱤᱨ ᱵᱟᱱᱴᱟ ᱦᱚᱯᱚᱱ᱾ ᱥᱟᱱᱟᱢ ᱠᱚᱜᱮ ᱵᱚᱱ ᱵᱟᱲᱟᱭᱟ ᱦᱩᱞ ᱢᱟᱦᱟ ᱨᱮᱱᱟᱜ ᱱᱚᱜᱼᱚᱭ ᱜᱟᱞᱚᱪ ᱢᱟᱱᱚᱛᱤᱭᱟᱹ ᱡᱚᱭᱚᱱᱛᱤ ᱢᱩᱨᱢᱩ ᱞᱟᱹᱭᱟᱫ ᱵᱚᱱ ᱜᱮᱭᱟᱭ᱾ ᱚᱱᱟᱛᱮ ᱟᱹᱰᱤ ᱫᱚ ᱵᱟᱝ ᱫᱚᱦᱲᱟ ᱠᱟᱛᱮ ᱥᱟᱱᱟᱢ ᱠᱚᱜᱮ ᱵᱚᱱ ᱵᱟᱲᱟᱭᱟ ᱦᱩᱞ ᱫᱚ ᱪᱮᱫ ᱞᱟᱹᱜᱤᱫ ᱦᱩᱭ ᱞᱮᱱᱟ᱾ ᱟᱵᱚᱣᱟᱜ ᱨᱚᱰᱚᱡ ᱠᱚᱪᱞᱚᱱ, ᱤᱝᱨᱮᱡᱽ ᱠᱚᱣᱟᱜ ᱨᱚᱰᱚᱡ ᱠᱚᱪᱞᱚᱱ ᱟᱵᱚ ᱛᱟᱞᱟᱨᱮ ᱱᱟᱦᱟᱪᱟᱨ ᱟᱹᱰᱤ ᱵᱟᱹᱲᱛᱤ ᱞᱮᱱᱛᱮ ᱵᱟᱹᱠᱤᱱ ᱥᱟᱦᱟᱣ ᱞᱮᱜᱼᱟ ᱥᱤᱫᱩ ᱠᱟᱹᱱᱦᱩ, ᱪᱟᱸᱫᱽ ᱵᱷᱟᱭᱨᱳ᱾ ᱵᱚᱭᱦᱟ ᱠᱚ ᱜᱚᱲᱚ ᱞᱟᱹᱜᱤᱫ ᱫᱚᱱ ᱠᱷᱟᱸᱡᱚ ᱞᱮᱱᱟ ᱠᱤᱱ ᱯᱷᱩᱞᱳ ᱡᱷᱟᱱᱚ᱾ ᱱᱩᱠᱤᱱ ᱦᱚᱸ ᱟᱵᱚᱨᱤᱱ ᱛᱤᱨᱞᱟᱹ ᱵᱤᱨ᱾ ᱟᱵᱚᱨᱤᱱ ᱥᱟᱱᱛᱟᱲ ᱦᱚᱯᱚᱱ ᱥᱟᱶ ᱥᱟᱶᱛᱮ ᱮᱴᱟᱜ ᱟᱹᱫᱤᱵᱟᱹᱥᱤ ᱡᱟᱹᱛ ᱨᱤᱱ ᱦᱚᱲ ᱦᱚᱸ ᱜᱚᱲᱚ ᱠᱚ ᱛᱤᱸᱜᱩ ᱞᱮᱱ ᱜᱮᱭᱟ᱾ ᱢᱮᱱᱠᱷᱟᱱ ᱜᱩᱞᱤ ᱵᱟᱹᱨᱩᱫ ᱥᱮᱸᱜᱮᱞ ᱴᱩᱴᱤ ᱥᱟᱢᱟᱝ ᱨᱮ ᱵᱟᱠᱚ ᱴᱟᱨᱦᱟᱣ ᱫᱟᱲᱮᱭᱟᱫᱼᱟ᱾ ᱟᱠᱚᱣᱟᱜ ᱡᱤᱭᱚᱱ ᱠᱚ ᱮᱢ ᱠᱮᱜᱼᱟ ᱟᱵᱚᱣᱟᱜ ᱫᱤᱥᱚᱢ ᱵᱟᱧᱪᱟᱣ ᱞᱟᱹᱜᱤᱫ, ᱟᱵᱚ ᱠᱚ ᱚᱣᱟᱨ ᱫᱩᱜ ᱞᱟᱹᱜᱤᱫ᱾ ᱢᱮᱱᱠᱷᱟᱱ ᱩᱠᱩᱨ ᱱᱤᱛ ᱩᱱᱠᱩᱣᱟᱜ ᱡᱤᱭᱚᱱ ᱪᱟᱞᱟᱣᱮᱱᱟ ᱟᱵᱚ ᱠᱚ ᱞᱟᱹᱜᱤᱫ ᱜᱮ᱾ ᱢᱮᱱᱠᱷᱟᱱ ᱟᱵᱚ ᱫᱚ ᱩᱱᱠᱩ ᱩᱭᱦᱟᱹᱨ ᱛᱮ ᱱᱤᱛᱚᱜ ᱫᱷᱟᱹᱵᱤᱡ ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱᱟ᱾ ᱚᱱᱟᱜᱮ ᱫᱩᱠ ᱨᱮᱱᱟᱜ ᱠᱟᱛᱷᱟ᱾ ᱩᱱᱠᱩᱣᱟᱜ ᱡᱤᱣᱤ ᱟᱞᱟᱭ ᱠᱷᱟᱹᱛᱤᱨ ᱟᱵᱚᱣᱟᱜ ᱢᱮᱫ ᱫᱟᱜ ᱡᱚᱨᱚᱜ ᱠᱟᱱᱟ ᱪᱮ ᱵᱟᱝᱟ, ᱚᱱᱟ ᱦᱚᱸ ᱦᱤᱫᱤᱡ ᱢᱮᱱᱟᱜᱼᱟ᱾ ᱪᱮᱫᱟᱜ ᱵᱟᱝᱢᱟ ᱱᱤᱛᱚᱜ ᱜᱮᱵᱚᱱ ᱟᱸᱡᱚᱢ ᱠᱮᱜᱼᱟ, ᱚᱠᱟᱨᱮ ᱪᱚᱝ ᱚᱨᱠᱮᱥᱴᱨᱟ, ᱚᱠᱟᱨᱮ ᱪᱚᱝ ᱮᱱᱮᱡ ᱥᱮᱨᱮᱧ, ᱚᱠᱟᱨᱮ ᱪᱚᱝ ᱰᱨᱟᱢᱟ ᱠᱚᱢᱯᱤᱴᱤᱥᱚᱱ ᱦᱩᱞ ᱢᱟᱦᱟ ᱧᱩᱛᱩᱢ ᱛᱮᱵᱚᱱ ᱠᱚᱨᱟᱣᱮᱜᱼᱟ᱾ ᱚᱱᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ᱾ ᱩᱱᱠᱩ ᱵᱚᱱ ᱩᱭᱦᱟᱹᱨ ᱠᱚᱢᱟ, ᱟᱵᱚᱨᱮᱱ ᱦᱚᱱ ᱜᱟᱬᱟ ᱵᱚᱱ ᱵᱟᱲᱟᱭ ᱦᱚᱪᱚ ᱠᱚᱢᱟ ᱪᱮᱫ ᱞᱟᱹᱜᱤᱫ ᱦᱩᱞ ᱦᱩᱭ ᱞᱮᱱᱟ, ᱩᱱᱠᱩ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱚᱠᱚᱭ ᱠᱚᱠᱚ ᱛᱟᱦᱮᱸ ᱠᱟᱱᱟ, ᱩᱱᱠᱩᱣᱟᱜ ᱫᱟᱲᱮ ᱪᱮᱫ ᱞᱮᱠᱟᱱᱟᱜ ᱛᱟᱦᱮᱸ ᱠᱟᱱᱟ, ᱪᱮᱫ ᱞᱮᱠᱟᱛᱮ ᱱᱩᱱᱟᱹᱜ ᱥᱟᱸᱜᱮ ᱦᱚᱲ ᱠᱚ ᱡᱟᱣᱨᱟ ᱞᱮᱫ ᱠᱚᱣᱟ ᱟᱨ ᱥᱟᱨᱡᱚᱢ ᱜᱤᱨᱟᱹᱛᱮ ᱜᱚᱴᱟ ᱫᱤᱥᱚᱢ ᱨᱤᱱ ᱦᱚᱲ ᱠᱚ ᱡᱟᱣᱨᱟ ᱞᱮᱱᱟ ᱵᱷᱚᱜᱽᱱᱟᱰᱤ ᱨᱮ, ᱚᱱᱟ ᱠᱚᱵᱚᱱ ᱞᱟᱹᱭ ᱟᱠᱚ ᱢᱟ᱾ ᱱᱤᱛ ᱨᱤᱱ ᱦᱚᱱ ᱜᱟᱬᱟ ᱵᱟᱠᱚ ᱵᱟᱲᱟᱭᱟ ᱦᱩᱞ ᱫᱚ ᱪᱮᱫ ᱠᱟᱱᱟ, ᱥᱤᱫᱩ ᱠᱟᱹᱱᱦᱩ ᱚᱠᱚᱭ ᱠᱟᱱᱟ ᱠᱚ, ᱪᱟᱸᱫᱽ ᱵᱷᱟᱭᱨᱳ ᱚᱠᱚᱭ ᱠᱟᱱᱟ ᱠᱚ, ᱵᱟᱵᱚᱱ ᱵᱟᱲᱟᱭ ᱦᱚᱪᱚ ᱫᱟᱲᱮᱭᱟᱠᱚ ᱠᱟᱱᱟ᱾ ᱚᱱᱟ ᱦᱚᱸ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱹᱰᱤ ᱜᱟᱱ ᱞᱟᱹᱭ ᱞᱮᱠᱟᱱᱟᱜ ᱢᱮᱱᱟᱜ ᱜᱮᱭᱟ᱾ ᱢᱤᱫ ᱥᱮᱫ ᱞᱮᱠᱟᱛᱮᱧ ᱞᱟᱹᱭᱟ᱾ ᱵᱷᱟᱨᱚᱛ ᱫᱤᱥᱚᱢ ᱫᱩᱜᱮ ᱞᱟᱹᱜᱤᱫ, ᱡᱟᱱᱟᱢ ᱟᱭᱳ ᱨᱟᱲᱟᱭ ᱞᱟᱹᱜᱤᱫ, ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱮᱵᱷᱮᱱ ᱟᱲᱟᱝ ᱛᱟᱨᱠᱚᱭᱮᱱᱟ, ᱵᱷᱟᱨᱚᱛ ᱵᱟᱥᱤ ᱠᱚ ᱮᱵᱷᱮᱱᱮᱱᱟ᱾ ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱵᱤᱨ ᱢᱟᱭᱟᱢ ᱵᱤᱱ ᱥᱟᱨᱥᱟ ᱠᱮᱫᱟ, ᱵᱟᱹᱨᱤ ᱛᱩᱞᱩᱡ ᱵᱤᱱ ᱛᱩᱯᱩᱫ ᱮᱱᱟ᱾ ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ᱾ ᱪᱷᱩᱴᱟᱹᱣ ᱮᱱᱟ ᱵᱤᱱ ᱯᱷᱩᱨᱜᱟᱹᱞ ᱨᱮᱱᱟᱜ ᱢᱟᱭᱟᱝ ᱜᱮᱞᱮ᱾ ᱟᱹᱵᱤᱱ ᱜᱮ ᱛᱚ ᱥᱤᱫᱩ ᱠᱟᱹᱱᱦᱩ ᱮᱵᱷᱮᱱ ᱠᱷᱮᱨᱣᱟᱲ ᱵᱤᱨ, ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱛᱤᱨᱩᱵ ᱮᱱᱟ ᱵᱟᱹᱭᱨᱤ ᱫᱟᱲᱮ, ᱪᱟᱞᱟᱫ ᱵᱚᱱᱟ ᱠᱚ ᱫᱤᱥᱚᱢ ᱛᱟᱵᱚᱱ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱚᱱᱟᱛᱮ ᱢᱮᱱ ᱥᱟᱱᱟᱧᱟ, ᱰᱷᱮᱨ ᱠᱟᱭ ᱛᱮᱫᱚ ᱟᱵᱚ ᱛᱤᱨᱞᱟᱹ ᱠᱚᱦᱚᱸ ᱱᱤᱛᱚᱜ ᱫᱚ ᱠᱚᱲᱟ ᱦᱚᱯᱚᱱ ᱥᱟᱶ ᱥᱟᱶ ᱛᱮᱜᱮ ᱡᱟᱸᱜᱟ ᱵᱚᱱ ᱞᱟᱯᱷᱟᱭᱮᱫ ᱠᱟᱱᱟ᱾ ᱟᱵᱚᱭᱤᱡ ᱢᱮᱰᱟᱢ ᱢᱟᱦᱟᱢᱚᱦᱤᱢ ᱨᱟᱥᱴᱨᱚᱯᱚᱛᱤ ᱦᱚᱸ ᱢᱤᱫ ᱛᱤᱨᱞᱟᱹ ᱠᱟᱱ ᱜᱮᱭᱟᱭ, ᱥᱟᱱᱛᱟᱲ ᱛᱤᱨᱞᱟᱹ᱾ ᱟᱵᱚᱣᱟᱜ ᱵᱷᱟᱨᱟ ᱢᱮᱱᱟᱜᱼᱟ ᱨᱟᱡᱽ ᱪᱟᱞᱟᱣ ᱨᱮ, ᱟᱹᱰᱤᱜᱟᱱ ᱚᱱᱠᱟᱱ ᱯᱚᱫᱽ ᱠᱚᱨᱮ ᱟᱵᱚᱨᱮᱱ ᱛᱤᱨᱞᱟᱹ ᱠᱚᱦᱚᱸ ᱠᱚ ᱥᱮᱴᱮᱨ ᱟᱠᱟᱱᱟ᱾ ᱚᱱᱟᱛᱮ ᱢᱮᱱ ᱥᱟᱱᱟᱧᱟ, ᱟᱲᱟᱜᱽ ᱢᱮ, ᱚᱨ ᱢᱮ, ᱯᱟᱥᱱᱟᱣ ᱢᱮ, ᱥᱟᱢᱴᱟᱣ ᱢᱮ ᱟᱢ ᱠᱩᱥᱤ ᱠᱟᱛᱮ᱾ ᱟᱢ ᱜᱮᱢ ᱩᱰᱟᱹᱣ ᱨᱟᱠᱟᱵ ᱮᱱᱟ ᱥᱮᱨᱢᱟ ᱞᱟᱯᱷᱟᱝ ᱚᱣᱟᱝ ᱨᱮ᱾ ᱦᱮᱢᱟᱞ ᱵᱩᱨᱩ ᱟᱨᱮᱞ ᱨᱟᱜᱟ ᱪᱮᱛᱟᱱ ᱪᱚᱰᱟᱜ ᱨᱮ᱾ ᱦᱮ ᱛᱤᱨᱞᱟᱹ, ᱟᱢ ᱜᱮᱢ ᱟᱸᱫᱳᱲ ᱞᱮᱫᱟ ᱥᱟᱱᱛᱟᱲ ᱯᱟᱨᱜᱟᱱᱟ ᱨᱮ ᱦᱩᱞᱥᱟᱹᱭ ᱟᱱᱟᱫᱚᱲ, ᱯᱷᱩᱞᱳ ᱡᱷᱟᱱᱚ ᱱᱟᱥᱚ ᱯᱟᱭᱚ, ᱟᱢ ᱜᱮᱢ ᱛᱟᱦᱮᱸ ᱠᱟᱱᱟ ᱵᱤᱨ ᱵᱟᱭᱟᱨ᱾ ᱱᱚᱣᱟ ᱠᱚᱫᱚ ᱪᱮᱫ ᱠᱟᱱ? ᱱᱚᱣᱟ ᱠᱚᱢ ᱟᱞᱟᱭ ᱫᱟᱲᱮ ᱫᱚᱲ ᱛᱮᱜᱮ᱾ ᱟᱞᱟᱭ ᱫᱚ ᱛᱮᱛᱟᱝ ᱫᱚ ᱵᱟᱝ ᱠᱟᱱᱟ, ᱟᱞᱟᱭ ᱫᱚ ᱚᱨᱥᱚᱝ ᱛᱮ ᱮᱦᱚᱵ ᱟᱠᱟᱱᱟ᱾ ᱡᱟᱦᱟᱸᱭᱟᱜ ᱚᱨᱥᱚᱝ ᱵᱟᱢ ᱧᱟᱢ ᱞᱮᱠᱷᱟᱱ ᱪᱮᱠᱟᱢ ᱟᱞᱟᱭᱟ? ᱚᱨᱥᱚᱝ ᱫᱚ ᱡᱟᱱᱟᱢ ᱟᱠᱟᱱᱟ ᱢᱩᱠᱨᱩᱲ ᱠᱷᱚᱱ᱾ ᱡᱩᱫᱤ ᱡᱟᱦᱟᱱ ᱠᱟᱹᱢᱤ ᱞᱟᱹᱜᱤᱫ ᱮᱢ ᱢᱩᱠᱨᱩᱲ ᱠᱮᱫ ᱠᱷᱟᱱ, ᱯᱩᱨᱟᱹᱣ ᱞᱟᱹᱜᱤᱫ ᱢᱚᱱᱮ ᱡᱤᱣᱤ ᱡᱚᱛᱚᱣᱟᱜ ᱮᱢ ᱟᱞᱟᱭᱟ᱾ ᱦᱮ ᱛᱤᱨᱞᱟᱹ, ᱟᱢ ᱫᱚ ᱫᱟᱲᱮ ᱵᱮᱱᱟᱜ ᱢᱮ, ᱟᱢ ᱫᱚ ᱢᱟᱨᱥᱟᱞ ᱵᱮᱱᱟᱜ ᱢᱮ, ᱟᱢ ᱫᱚ ᱛᱟᱨᱟᱥ ᱵᱮᱱᱟᱜ ᱢᱮ, ᱟᱢᱟᱜ ᱚᱱᱛᱚᱨ ᱢᱚᱱᱮ ᱮᱵᱷᱮᱱᱮᱢ, ᱟᱢ ᱫᱚ ᱟᱢ ᱛᱮᱜᱮ ᱪᱮᱴᱠᱟᱨᱚᱜ ᱦᱩᱭᱩᱜ ᱛᱟᱢᱟ, ᱟᱢ ᱛᱮᱜᱮ ᱞᱟᱦᱟᱜ ᱦᱩᱭᱩᱜ ᱛᱟᱢᱟ᱾ ᱥᱟᱶᱛᱟ ᱟᱹᱭᱩᱨ ᱞᱟᱹᱜᱤᱫ ᱫᱚ ᱦᱚᱲᱟᱜ ᱚᱱᱛᱚᱨ ᱢᱚᱱᱮ ᱛᱩᱱᱩᱢ ᱢᱮ, ᱫᱩᱠ ᱫᱟᱹᱱᱫᱤ ᱨᱮ ᱥᱟᱱᱟᱢ ᱦᱚᱲ ᱜᱚᱲᱚ ᱟᱠᱚ ᱢᱮ, ᱟᱨ ᱥᱟᱱᱟᱢ ᱦᱚᱲᱟᱜ ᱩᱭᱦᱟᱹᱨ ᱟᱸᱥ ᱠᱩᱠᱢᱩ ᱥᱟᱶᱛᱟ ᱥᱟᱢᱟᱝ ᱨᱮ ᱥᱚᱫᱚᱨ ᱢᱮ, ᱛᱚᱵᱮ ᱮᱱᱟᱝ ᱟᱢᱟᱜ ᱠᱩᱠᱢᱩ ᱛᱟᱢᱮᱢ ᱥᱟᱹᱨᱤ ᱫᱟᱲᱮᱭᱟᱜᱼᱟ᱾ ᱡᱤᱛᱠᱟᱹᱨᱚᱜ ᱞᱟᱹᱜᱤᱫ ᱫᱚ ᱡᱤᱭᱚᱱ ᱨᱮ ᱪᱷᱩᱴᱟᱹᱣ ᱟᱠᱟ ᱜᱮ ᱛᱟᱦᱮᱱ ᱢᱮ, ᱠᱟᱹᱢᱤ ᱢᱮ, ᱢᱮᱱᱠᱷᱟᱱ ᱢᱚᱱᱮ ᱞᱟᱜᱟᱣ ᱠᱟᱛᱮ ᱠᱟᱹᱢᱤ ᱢᱮ᱾ ᱟᱢ ᱴᱷᱮᱱ ᱥᱟᱦᱟᱣ ᱫᱟᱲᱮ ᱢᱮᱱᱟᱜ, ᱟᱢ ᱴᱷᱮᱱ ᱟᱞᱟᱭ ᱫᱟᱲᱮ ᱢᱮᱱᱟᱜ, ᱥᱟᱹᱨᱤ ᱠᱟᱛᱷᱟ ᱫᱚ ᱚᱦᱚᱜᱮ ᱩᱠᱩᱱᱟ᱾ ᱠᱟᱜᱚᱡᱽ ᱨᱮᱱᱟᱜ ᱚᱱᱟ ᱵᱟᱦᱟ ᱟᱹᱰᱤ ᱛᱮᱫ ᱢᱚᱡᱽ ᱜᱮ ᱧᱮᱞᱚᱜ ᱨᱮᱦᱚᱸ, ᱚᱱᱟᱨᱮ ᱚᱱᱟ ᱥᱚᱸᱫᱷᱟᱲ ᱥᱚ ᱫᱚ ᱚᱠᱟ ᱠᱷᱚᱱᱮᱢ ᱟᱹᱜᱩᱭᱟ? ᱱᱚᱣᱟ ᱥᱟᱹᱨᱤ ᱠᱟᱛᱷᱟ ᱨᱮ ᱯᱟᱹᱛᱭᱟᱹᱣ ᱛᱮᱜᱮ ᱦᱩᱭᱩᱜᱼᱟ᱾ ᱯᱟᱹᱛᱭᱟᱹᱣ ᱫᱚᱦᱚ ᱥᱟᱱᱟᱢ ᱠᱷᱟᱱ ᱩᱱᱤ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱥᱤᱨᱡᱚᱱ ᱟᱠᱟᱫ ᱢᱮᱭᱟ᱾ ᱟᱢᱤᱡ ᱪᱷᱟᱛᱟ ᱫᱟᱨᱮ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱩᱢᱩᱞ ᱟᱠᱟᱫ ᱢᱮᱭᱟ᱾ ᱡᱟᱱᱟᱢ ᱟᱭᱳ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱡᱟᱱᱟᱢ ᱟᱠᱟᱫ ᱢᱮᱭᱟ᱾ ᱡᱟᱱᱟᱢ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱩᱢᱩᱞ ᱟᱠᱟᱫ ᱢᱮᱭᱟ, ᱪᱮᱨᱮᱡ ᱦᱟᱨᱟ ᱟᱠᱟᱫ ᱢᱮᱭᱟᱭ᱾ ᱦᱟᱱᱦᱟᱨ ᱟᱭᱳ, ᱦᱚᱧᱦᱟᱨ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢ ᱠᱤᱱ ᱟᱯᱱᱟᱨ ᱟᱠᱟᱫ ᱢᱮᱭᱟ᱾ ᱟᱢ ᱟᱢ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱱᱤᱛ ᱫᱚ ᱥᱟᱱᱟᱢ ᱠᱟᱹᱢᱤ ᱨᱮ ᱟᱵᱚᱣᱟᱜ ᱪᱷᱩᱴᱟᱹᱣ, ᱟᱵᱚᱣᱟᱜ ᱜᱚᱲᱚ ᱵᱟᱝᱠᱷᱟᱱ ᱠᱟᱹᱢᱤ ᱦᱚᱸ ᱵᱟᱭ ᱥᱟᱹᱛᱚᱜᱼᱟ᱾ ᱥᱟᱱᱟᱢ ᱠᱟᱹᱢᱤ ᱨᱮ ᱜᱟᱫᱮᱞ ᱜᱟᱫᱮᱞ ᱵᱚᱱ ᱦᱤᱡᱩᱜ ᱢᱟ, ᱥᱟᱶᱛᱟ ᱠᱟᱹᱢᱤ ᱨᱮ, ᱥᱟᱶᱦᱮᱫ ᱠᱟᱹᱢᱤ ᱨᱮ, ᱞᱟᱠᱪᱟᱨ ᱠᱟᱹᱢᱤ ᱨᱮ, ᱫᱷᱚᱨᱚᱢ ᱠᱟᱹᱢᱤ ᱨᱮ᱾ ᱦᱮ ᱛᱤᱨᱞᱟᱹ, ᱱᱤᱛ ᱫᱚ ᱟᱢ ᱟᱢ ᱛᱮᱜᱮ ᱵᱚᱫᱚᱞᱚᱜ ᱢᱮ, ᱟᱢᱟᱜ ᱪᱤᱛᱟᱹᱨ ᱛᱟᱢ ᱵᱚᱫᱚᱞ ᱢᱮ, ᱟᱢᱨᱤᱱ ᱦᱚᱱ ᱦᱚᱯᱚᱱ ᱛᱟᱢ ᱜᱚᱭᱚᱱ ᱠᱚᱢ ᱥᱟᱶᱦᱮᱫ ᱜᱟᱰᱟ ᱥᱮᱱ᱾ ᱟᱞᱟᱭᱚᱜ ᱢᱮ, ᱟᱞᱟᱭᱚᱜ ᱢᱮ ᱥᱟᱶᱛᱟ ᱞᱟᱹᱜᱤᱫ, ᱟᱞᱟᱭᱚᱜ ᱢᱮ ᱥᱟᱶᱦᱮᱫ ᱞᱟᱹᱜᱤᱫ, ᱥᱟᱶᱛᱟ ᱥᱚᱠᱲᱟ ᱨᱮ ᱟᱬᱜᱚ ᱠᱟᱛᱮ ᱥᱟᱶᱦᱮᱫ ᱜᱟᱰᱟ ᱨᱮ ᱞᱤᱸᱜᱤᱱ ᱢᱮ, ᱛᱚᱵᱮ ᱮᱱᱟᱝ ᱛᱮᱛᱟᱝ ᱢᱟᱨᱛᱚᱠᱚᱜᱼᱟ, ᱥᱩᱠ ᱪᱟᱢᱯᱮᱞᱚᱜᱼᱟ ᱟᱨ ᱨᱟᱹᱥᱠᱟᱹ ᱥᱟᱨᱥᱟᱣᱜᱼᱟ᱾ ᱪᱮᱫ ᱞᱮᱠᱟ ᱞᱤᱸᱜᱤᱱ ᱢᱩᱰᱩ ᱫᱟᱜ ᱟᱡ ᱟᱡ ᱛᱮᱜᱮ ᱦᱚᱨᱮ ᱵᱮᱱᱟᱣᱟ, ᱚᱱᱠᱟ ᱜᱮ ᱟᱢ ᱦᱚᱸ ᱟᱢ ᱛᱮᱜᱮ ᱦᱚᱨ ᱵᱮᱱᱟᱣ ᱡᱚᱝ ᱢᱮ᱾ ᱥᱟᱱᱟᱢ ᱠᱚᱜᱮ ᱵᱚᱱ ᱵᱟᱲᱟᱭᱟ, ᱜᱟᱯᱟ ᱫᱚ ᱦᱩᱞ ᱢᱟᱦᱟ᱾ ᱟᱹᱰᱤ ᱱᱤᱨᱟᱹᱭ ᱛᱮ, ᱟᱹᱰᱤ ᱱᱤᱨᱚᱲ ᱛᱮ ᱦᱩᱞ ᱢᱟᱦᱟ ᱵᱚᱱ ᱢᱟᱱᱟᱣ ᱵᱟᱛᱟᱣ ᱢᱟ᱾ ᱩᱱᱠᱩ ᱵᱤᱨᱫᱟᱹᱨ ᱠᱚ ᱡᱟᱦᱟᱸᱭ ᱫᱚ ᱟᱵᱚ ᱠᱷᱟᱹᱛᱤᱨ ᱢᱟᱭᱟᱝ ᱠᱚ ᱞᱤᱸᱜᱤ ᱟᱠᱟᱜᱼᱟ, ᱟᱵᱚ ᱠᱷᱟᱹᱛᱤᱨ ᱡᱤᱭᱚᱱ ᱠᱚ ᱮᱢ ᱟᱠᱟᱜᱼᱟ, ᱩᱱᱠᱩ ᱵᱚᱱ ᱩᱭᱦᱟᱹᱨ ᱠᱚᱢᱟ, ᱦᱚᱢᱚᱨ ᱟᱸᱡᱽᱞᱮ ᱵᱚᱱ ᱪᱟᱞ ᱟᱠᱚᱢᱟ, ᱟᱵᱚᱨᱤᱱ ᱦᱚᱱ ᱜᱟᱬᱟ ᱠᱚᱦᱚᱸ ᱚᱱᱟ ᱨᱮᱵᱚᱱ ᱥᱮᱞᱮᱫ ᱠᱚᱢᱟ᱾ ᱟᱵᱚᱨᱤᱱ ᱡᱩᱣᱟᱹᱱ ᱠᱚᱴᱷᱮᱱ ᱜᱮ ᱦᱤᱡᱩᱜ ᱠᱟᱱ ᱟᱜᱟᱢ ᱫᱤᱱ ᱨᱮᱱᱟᱜ ᱵᱷᱟᱹᱨᱭᱟᱹ ᱢᱮᱱᱟᱜᱼᱟ᱾ ᱩᱱᱠᱩ ᱠᱚᱣᱟᱜ ᱛᱟᱨᱮᱱ ᱱᱤᱛᱚᱜ ᱠᱷᱚᱱ ᱜᱮ ᱠᱮᱴᱮᱡᱟᱵᱚᱱ, ᱛᱚᱵᱮ ᱮᱱᱟᱝ ᱟᱵᱚᱣᱟᱜ ᱱᱚᱣᱟ ᱫᱟᱹᱭᱠᱟᱹ ᱠᱚ ᱦᱟᱛᱟᱣ ᱫᱟᱲᱮᱭᱟᱜᱼᱟ᱾ ᱚᱱᱮ ᱢᱮᱱ ᱜᱟᱱᱚᱜᱼᱟ, ᱛᱟᱲᱟᱢᱟᱵᱚᱱ ᱵᱚᱭᱦᱟ, ᱞᱚᱜᱚᱱ ᱛᱟᱲᱟᱢᱟᱵᱚᱱ, ᱚᱱᱟ ᱥᱮᱴᱮᱨᱚᱜ ᱴᱷᱟᱶ ᱟᱹᱰᱤ ᱥᱟᱺᱜᱤᱧ ᱨᱮᱫᱚ ᱵᱟᱹᱱᱩᱜ ᱟᱱᱟᱝ᱾ ᱩᱭᱦᱟᱹᱨ ᱢᱟᱵᱚᱱ ᱵᱚᱭᱦᱟ, ᱢᱟᱭᱟᱝ ᱠᱚ ᱞᱤᱸᱜᱤ ᱞᱮᱫ ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱛᱮ᱾ ᱠᱚᱭᱚᱜ ᱨᱩᱣᱟᱹᱲᱟᱵᱚᱱ ᱚᱱᱮ ᱵᱤᱨᱫᱟᱹ ᱠᱚᱣᱟᱜ ᱡᱟᱸᱜᱟ ᱯᱟᱸᱡᱟ, ᱱᱤᱛ ᱦᱚᱸ ᱡᱷᱟᱞᱠᱟᱜ ᱠᱟᱱᱟ ᱱᱚᱣᱟ ᱫᱷᱟᱹᱨᱛᱤ ᱨᱮ᱾ ᱛᱟᱲᱟᱢᱟᱵᱚᱱ ᱵᱚᱭᱦᱟ, ᱵᱟᱵᱚᱱ ᱛᱤᱸᱜᱩᱱᱟ, ᱪᱮᱫᱟᱜ ᱟᱹᱲᱤᱥ ᱠᱟᱹᱦᱤᱥ ᱢᱚᱱᱮ ᱨᱮᱵᱚᱱ ᱟᱹᱜᱩᱭ? ᱛᱤ ᱡᱟᱸᱜᱟ ᱛᱮᱵᱚᱱ ᱰᱟᱴ, ᱢᱚᱱᱮ ᱡᱤᱣᱤ ᱨᱮ ᱱᱤᱯᱷᱚᱴ, ᱚᱱᱮ ᱵᱚᱱ ᱥᱮᱴᱮᱨ ᱠᱮᱫᱟ ᱱᱚᱣᱟ ᱯᱟᱨᱚᱢ ᱞᱮᱱᱠᱷᱟᱱ᱾ ᱚᱱᱮ ᱩᱱᱠᱩ ᱵᱤᱨ ᱵᱤᱨᱫᱟᱹᱨ ᱠᱚᱣᱟᱜ ᱯᱩᱱᱟᱹᱭ ᱛᱷᱟᱱ, ᱛᱮᱨᱫᱮᱡ ᱢᱟᱨᱥᱟᱞ ᱟᱠᱟᱱ ᱰᱮᱜᱽᱰᱤᱜ, ᱤᱠᱲᱩᱢ ᱜᱚᱰ ᱡᱚᱦᱟᱨ ᱠᱟᱛᱮ ᱱᱮᱦᱚᱨᱟᱵᱚᱱ, ᱠᱚᱭ ᱡᱚᱝ ᱢᱟᱵᱚᱱ ᱟᱵᱚ ᱦᱚᱸ ᱚᱱᱠᱟᱱ ᱫᱟᱲᱮ, ᱡᱮᱢᱚᱱ ᱟᱠᱚ ᱞᱮᱠᱟ ᱛᱤᱸᱜᱩ ᱠᱮᱴᱮᱡ ᱠᱟᱛᱮ ᱵᱚᱱ ᱨᱚᱯᱷᱟ ᱫᱩᱜ ᱫᱟᱲᱮ ᱨᱩᱣᱟᱹᱲᱚᱜ ᱢᱟ ᱥᱟᱱᱟᱢ ᱮᱴᱠᱮᱴᱚᱬᱮ ᱠᱷᱚᱱ᱾ ᱩᱱᱠᱩ ᱞᱟᱹᱜᱤᱫ ᱢᱤᱫ ᱚᱱᱚᱬᱦᱮ ᱞᱮᱠᱟᱛᱮ ᱞᱟᱹᱭ ᱥᱟᱱᱟᱧᱟ, ᱡᱩᱣᱟᱹᱱ ᱵᱤᱨ ᱠᱟᱨ᱾ ᱫᱤᱥᱟᱹᱭ ᱢᱮ ᱥᱟᱨᱵᱷᱟᱨ, ᱥᱟᱵ ᱠᱟᱛᱮ ᱠᱟᱹᱯᱤ ᱟᱜᱼᱥᱟᱨ, ᱟᱞᱚᱢ ᱛᱟᱦᱮᱱ ᱛᱤᱸᱜᱩ ᱛᱷᱤᱨ ᱛᱷᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱮᱛᱚᱦᱚᱵ ᱨᱤᱱ ᱟᱢ ᱫᱚ ᱪᱮᱨᱟᱞᱤ, ᱫᱷᱟᱹᱨᱛᱤ ᱨᱟᱪᱟ ᱨᱮ ᱟᱢ ᱜᱮ ᱡᱷᱟᱞᱠᱟᱜ ᱥᱳᱱᱟᱞᱤ᱾ ᱫᱟᱨᱮ ᱫᱟᱱᱟᱝ ᱨᱮ ᱟᱢ ᱜᱮ ᱥᱟᱸᱜᱮ ᱠᱩᱭᱞᱤ, ᱫᱷᱟᱹᱨᱛᱤ ᱨᱤᱱ ᱟᱢ ᱜᱮ ᱟᱹᱜᱤᱞ ᱵᱟᱫᱚᱞᱤ᱾ ᱟᱞᱚᱢ ᱛᱟᱦᱮᱱ ᱛᱮᱦᱮᱧ ᱡᱟᱹᱯᱤᱫ ᱞᱮᱴᱷᱮᱨ, ᱟᱢ ᱫᱚ ᱱᱤᱛ ᱦᱚᱸ ᱢᱮᱱᱟᱢ ᱪᱮᱫᱟᱜ ᱮᱴᱷᱮᱨ? ᱛᱟᱲᱟᱢ ᱛᱟᱲᱟᱢ ᱢᱮ ᱯᱷᱩᱨᱜᱟᱹᱞ ᱵᱤᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱟᱹᱫᱤᱢ ᱜᱟᱲ ᱨᱤᱱᱤᱡ ᱟᱢ ᱫᱚ ᱵᱤᱨᱠᱩᱞ, ᱟᱨᱦᱚᱸ ᱟᱸᱫᱳᱲ ᱢᱮ ᱥᱮᱫᱟᱭ ᱵᱟᱜᱟᱦᱩᱞ, ᱞᱮᱵᱮᱫ ᱫᱷᱟᱥᱟᱣ ᱢᱮ ᱵᱟᱹᱭᱨᱤ ᱵᱟᱠᱩᱞ, ᱨᱚᱯᱷᱟ ᱨᱩᱣᱟᱹᱲ ᱢᱮ ᱟᱭᱳ ᱟᱧᱪᱟᱨ ᱩᱢᱩᱞ᱾ ᱠᱟᱢ ᱥᱟᱶᱟᱭ ᱢᱮ ᱫᱮᱞᱟᱝ ᱦᱚᱭᱛᱮ ᱥᱟᱫᱚᱢ, ᱪᱩᱯᱩᱫ ᱩᱨᱤᱡ ᱢᱮ ᱡᱷᱤᱱ ᱞᱟᱜᱟᱢ, ᱦᱟᱞᱟᱝ ᱨᱩᱣᱟᱹᱲ ᱢᱮ ᱥᱟᱶᱦᱮᱫ ᱥᱟᱯᱟᱨᱚᱢ, ᱟᱞᱚᱢ ᱛᱤᱸᱜᱩᱱ ᱜᱷᱟᱹᱲᱤᱠ ᱚᱠᱛᱚ ᱯᱚᱞᱚᱢ᱾ ᱟᱲᱟᱜ ᱢᱮ ᱟᱢᱟᱜ ᱥᱮᱸᱜᱮᱞ ᱥᱟᱨ, ᱴᱷᱮᱞᱟᱣ ᱢᱮ ᱟᱢᱟᱜ ᱞᱟᱥᱮᱨ ᱠᱟᱹᱯᱤ ᱫᱷᱟᱨ, ᱮᱵᱷᱮᱱ ᱠᱚᱢ ᱟᱢ ᱨᱤᱱ ᱵᱚᱭᱦᱟ ᱵᱤᱨᱫᱟᱹᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱧᱮᱞᱚᱜ ᱠᱟᱱ ᱜᱟᱰᱟ ᱫᱟᱜ ᱨᱮᱱᱟᱜ ᱪᱮᱦᱮᱞ ᱪᱮᱯᱮᱞ, ᱩᱡᱟᱹᱲᱚᱜ ᱠᱟᱱ ᱡᱟᱦᱮᱨ ᱛᱷᱟᱱ ᱨᱮᱱᱟᱜ ᱥᱩᱥᱟᱹᱨ ᱛᱚᱱᱚᱞ, ᱵᱟᱧᱪᱟᱣ ᱢᱮ ᱟᱭᱳ ᱟᱲᱟᱝ ᱟᱨ ᱥᱟᱶᱦᱮᱫ ᱚᱱᱚᱞ, ᱥᱟᱹᱜᱩᱱ ᱫᱟᱨᱟᱢᱚᱜ ᱢᱮ ᱡᱩᱢᱤᱫ ᱟᱹᱠᱤᱞ ᱛᱚᱯᱚᱞ᱾ ᱢᱮᱱᱟᱜ ᱠᱚᱣᱟ ᱟᱢᱨᱤᱱ ᱟᱭᱳ ᱢᱤᱥᱨᱟ, ᱵᱟᱹᱭᱨᱤ ᱜᱚᱵᱚᱞ ᱨᱮ ᱦᱟᱭ ᱪᱮᱯᱮᱡ ᱪᱟᱨᱟ, ᱞᱚᱜᱚᱱ ᱟᱲᱟᱜ ᱢᱮ ᱥᱟᱸᱜᱷᱟᱨ ᱜᱤᱨᱟᱹ, ᱨᱟᱹᱯᱩᱫ ᱟᱛᱟᱨ ᱢᱮ ᱵᱟᱹᱭᱨᱤ ᱰᱮᱨᱟ᱾ ᱡᱮᱢᱚᱱ ᱰᱤᱰᱤᱱ ᱵᱤᱥᱟᱱ ᱟᱭᱟᱝ, ᱟᱢ ᱨᱮ ᱞᱤᱸᱜᱤᱱ ᱠᱟᱱᱟ ᱞᱚᱞᱚ ᱢᱟᱭᱟᱝ, ᱟᱞᱚᱢ ᱛᱮᱨᱟᱝ ᱠᱷᱟᱹᱞᱤ ᱥᱟᱨ ᱠᱷᱚᱭᱟᱝ, ᱨᱚᱯᱷᱟᱭ ᱢᱮ ᱟᱹᱜᱤᱞ ᱟᱹᱫᱤᱢ ᱢᱟᱭᱟᱝ᱾ ᱥᱟᱢᱟᱝ ᱨᱮ ᱛᱟᱦᱮᱸ ᱠᱚᱜᱼᱟ ᱵᱩᱨᱩ ᱫᱷᱤᱨᱤ ᱜᱟᱲ, ᱨᱟᱹᱯᱩᱫ ᱞᱟᱸᱫᱩᱲ ᱢᱮ ᱨᱟᱲ ᱨᱟᱲ, ᱜᱟᱰᱟ ᱫᱟᱜ ᱚᱱᱮ ᱞᱤᱸᱜᱤᱱ ᱠᱷᱟᱲ ᱠᱷᱟᱲ, ᱞᱟᱦᱟᱜ ᱮ ᱢᱮᱛᱟᱢ ᱠᱟᱱᱟ ᱛᱚᱸᱜᱮ ᱞᱤᱸᱜᱤᱱ ᱞᱮᱛᱟᱲ᱾ ᱟᱢ ᱫᱚ ᱡᱩᱣᱟᱹᱱ ᱵᱤᱨ, ᱡᱤᱛᱠᱟᱹᱨ ᱵᱤᱨ, ᱤᱠᱷᱟᱹᱱ ᱛᱟᱦᱮᱱ ᱢᱮ ᱟᱹᱰᱤ ᱪᱮᱴᱠᱟᱨ, ᱟᱹᱜᱤᱞ ᱨᱤᱱᱤᱡ ᱟᱢ ᱜᱮ ᱨᱩᱯᱮᱜᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱥᱟᱱᱟᱢ ᱠᱚᱜᱮ ᱡᱚᱦᱟᱨ᱾ ᱟᱹᱰᱤ ᱱᱟᱯᱟᱭ, ᱟᱭᱟᱜ ᱚᱱᱚᱬᱦᱮ ᱛᱟᱞᱟᱛᱮ ᱛᱷᱩᱛᱤ ᱦᱚᱸ ᱟᱹᱰᱤ ᱱᱟᱯᱟᱭ ᱟᱸᱡᱚᱢᱟᱜ ᱵᱚᱱᱟ ᱢᱟᱱᱚᱛᱟᱱᱤ ᱡᱚᱵᱟ ᱢᱩᱨᱢᱩ᱾ ᱢᱤᱫᱴᱮᱱ ᱠᱟᱛᱷᱟ, ᱚᱱᱟ ᱫᱚ ᱦᱩᱭᱩᱜ ᱠᱟᱱᱟ ᱡᱮ ᱱᱩᱠᱤᱱ ᱥᱤᱫᱩ ᱠᱟᱹᱱᱦᱩ ᱪᱟᱸᱫᱽ ᱵᱷᱟᱭᱨᱳ, ᱱᱩᱠᱩ ᱥᱤᱫᱩ ᱠᱟᱹᱱᱦᱩ ᱪᱟᱸᱫᱽ ᱵᱷᱟᱭᱨᱳ ᱥᱮ ᱯᱷᱩᱞᱳ ᱡᱷᱟᱱᱳ ᱪᱮᱫᱟᱜ ᱤᱝᱨᱮᱡᱽ ᱥᱟᱛᱮ ᱠᱚ ᱞᱟᱹᱲᱦᱟᱹᱭ ᱞᱮᱱᱟ? 1855 ᱥᱟᱞ ᱨᱮ ᱩᱱᱠᱩ ᱠᱚ ᱞᱟᱹᱲᱦᱟᱹᱭᱮᱱ ᱛᱮᱜᱮ ᱟᱵᱚ SPT act 1856 ᱥᱟᱞ ᱨᱮ ᱡᱟᱦᱟᱸ ᱵᱚᱱ ᱧᱟᱢ ᱟᱠᱟᱫ ᱤᱝᱨᱮᱡᱽ ᱥᱟᱥᱚᱱ ᱟᱢᱚᱞ ᱨᱮᱜᱮ, ᱚᱱᱟ ᱫᱚ ᱦᱩᱭᱩᱜ ᱠᱟᱱᱟ ᱡᱮ ᱟᱵᱚᱣᱟᱜ ᱩᱱ ᱥᱚᱢᱚᱭ ᱨᱮ, ᱛᱚᱠᱷᱚᱱ ᱫᱚ ᱵᱷᱟᱨᱚᱛ ᱵᱟᱝ ᱯᱷᱩᱨᱜᱟᱹᱞ ᱠᱟᱱ ᱛᱟᱦᱮᱱᱟ, ᱩᱱ ᱥᱚᱢᱚᱭ ᱨᱮᱜᱮ ᱟᱵᱚ ᱢᱤᱫᱴᱮᱱ ᱚᱫᱷᱤᱠᱟᱨ ᱵᱚᱱ ᱧᱟᱢ ᱞᱮᱫᱟ ᱱᱩᱠᱩ ᱤᱝᱨᱮᱡᱽ ᱥᱟᱛᱮ ᱞᱟᱹᱲᱦᱟᱹᱭ ᱠᱟᱠᱷᱟᱱ ᱛᱮᱜᱮ᱾ ᱚᱱᱟ ᱫᱚ ᱦᱩᱭᱩᱜ ᱠᱟᱱᱟ SPT act 1856᱾ ᱚᱱᱟ ᱮᱠᱴ ᱫᱚ ᱪᱮᱫ ᱛᱟᱦᱮᱸ ᱠᱟᱱᱟ? ᱚᱱᱟ ᱮᱠᱴ ᱫᱚ ᱛᱟᱦᱮᱸ ᱠᱟᱱᱟ ᱟᱵᱚᱣᱟᱜ ᱦᱟᱥᱟ, ᱮᱴᱟᱜ ᱪᱷᱟᱹᱛᱤᱠ ᱠᱚ ᱟᱵᱚ ᱠᱚᱣᱟᱜ ᱦᱟᱥᱟ ᱵᱟᱝ ᱠᱚ ᱨᱮᱡ ᱫᱟᱲᱮᱭᱟᱵᱚᱱᱟ, ᱟᱵᱚ ᱠᱚᱣᱟᱜ ᱦᱟᱥᱟ ᱡᱚᱵᱚᱨ ᱫᱚᱠᱷᱚᱞ ᱵᱟᱝ ᱠᱚ ᱤᱭᱟᱹ ᱫᱟᱲᱮᱭᱟᱜᱼᱟ, ᱦᱟᱛᱟᱣ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱱᱤᱛᱚᱜ ᱠᱤᱱᱛᱩ ᱥᱚᱝᱵᱤᱫᱷᱟᱱ ᱨᱮᱦᱚᱸ ᱟᱵᱚᱣᱟᱜ ᱮᱠᱴ ᱞᱮᱠᱟᱛᱮ ᱚᱱᱟ ᱮᱠᱴ ᱦᱮᱱᱟᱜ ᱟᱠᱟᱫᱟ ᱡᱮ ᱟᱵᱚᱣᱟᱜ ᱦᱟᱥᱟ ᱮᱴᱟᱜ ᱠᱚ ᱵᱟᱝ ᱠᱚ ᱦᱟᱛᱟᱣ ᱫᱟᱲᱮᱭᱟᱜᱼᱟ᱾ ᱛᱟᱦᱞᱮ ᱟᱵᱚ ᱵᱚᱱ ᱢᱮᱱᱟ ᱱᱤᱭᱟᱹ ᱦᱩᱞ ᱢᱟᱦᱟ ᱫᱚ ᱪᱮᱫ ᱠᱟᱱᱟ? ᱱᱤᱛᱚᱜ ᱡᱩᱫᱤ ᱦᱩᱞ ᱢᱟᱦᱟ ᱱᱤᱭᱮ ᱡᱮ ᱟᱵᱚ ᱜᱟᱞᱚᱪ ᱵᱚᱱ ᱫᱚᱦᱚᱭᱟ, ᱵᱚᱱ ᱧᱮᱞᱟ, ᱟᱫᱚᱢ ᱦᱚᱲ, ᱟᱭᱢᱟ ᱦᱚᱲ ᱜᱮ ᱵᱟᱝ ᱠᱚ ᱞᱩᱛᱩᱨᱟᱜᱼᱟ ᱥᱮ ᱵᱟᱝ ᱠᱚ ᱟᱸᱡᱚᱢᱟ᱾ ᱢᱮᱱᱠᱷᱟᱱ ᱱᱤᱭᱟᱹ ᱟᱸᱡᱚᱢ ᱨᱮᱱᱟᱜ ᱠᱟᱱᱟ᱾ ᱛᱤᱦᱤᱧ ᱟᱢ ᱵᱟᱢ ᱟᱸᱡᱚᱢ, ᱟᱵᱚ ᱵᱟᱵᱚᱱ ᱟᱸᱡᱚᱢᱟ, ᱟᱵᱚᱨᱮᱱ ᱯᱚᱯᱚᱝᱲᱟ ᱠᱚ ᱛᱟᱭᱚᱢ ᱵᱤᱫᱟᱹᱞ ᱦᱟᱹᱵᱤᱡ ᱱᱤᱭᱟᱹ ᱟᱸᱡᱚᱢ ᱨᱮᱱᱟᱜ ᱠᱟᱛᱷᱟ ᱠᱟᱱᱟ᱾ ᱱᱤᱭᱟᱹ ᱥᱮᱪᱮᱫ ᱨᱮᱱᱟᱜ ᱪᱮᱫ ᱠᱟᱨᱚᱱ ᱛᱮ ᱱᱩᱠᱤᱱ ᱠᱤᱱ ᱞᱟᱹᱲᱦᱟᱹᱭ ᱞᱮᱱᱟ? ᱜᱟᱯᱟ ᱦᱟᱸᱜ ᱦᱩᱞ ᱢᱟᱦᱟ ᱠᱟᱱᱟ᱾ ᱛᱤᱦᱤᱧ ᱫᱚ ᱦᱩᱞ ᱥᱯᱮᱥᱟᱞ ᱨᱮ, ᱛᱤᱦᱤᱧ ᱫᱚ ᱳᱢᱮᱱ ᱥᱯᱮᱥᱟᱞ ᱠᱟᱱᱟ᱾ ᱦᱚᱞᱟ ᱢᱟᱦᱱᱫᱮᱨ ᱤᱱᱫᱨᱟᱭ ᱚᱱᱟ ᱫᱚ ᱦᱟᱸᱜ ᱢᱮᱱ ᱥᱯᱮᱥᱟᱞ ᱤᱧ ᱫᱚᱦᱚ ᱞᱮᱫᱟ᱾ ᱛᱤᱦᱤᱧ ᱫᱚ ᱢᱩᱪᱟᱹᱫ ᱫᱤᱱ ᱨᱮ ᱳᱢᱮᱱ ᱥᱯᱮᱥᱟᱞ ᱤᱧ ᱫᱚᱦᱚ ᱠᱟᱫᱟ, ᱛᱤᱦᱤᱧ ᱫᱚ ᱦᱩᱞ ᱢᱟᱦᱟ ᱨᱮᱱᱟᱜ᱾ ᱟᱫᱚ ᱚᱱᱟ ᱨᱮᱜᱮᱧ ᱞᱟᱹᱭᱫᱟ, ᱪᱮᱫᱟᱜ ᱱᱤᱭᱟᱹ ᱦᱩᱞ ᱢᱟᱦᱟ ᱟᱵᱚ ᱵᱟᱰᱟᱭ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ, ᱟᱸᱡᱚᱢ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ᱾ ᱱᱤᱭᱟᱹ ᱠᱟᱨᱚᱱ ᱛᱮᱜᱮ ᱟᱸᱡᱚᱢ ᱨᱮᱱᱟᱜ ᱞᱟᱹᱠᱛᱤ ᱦᱮᱱᱟᱜ ᱛᱟᱵᱚᱱᱟ, ᱵᱟᱰᱟᱭ ᱨᱮᱱᱟᱜ ᱞᱟᱹᱠᱛᱤ ᱦᱮᱱᱟᱜ ᱛᱟᱵᱚᱱᱟ᱾ ᱠᱟᱨᱚᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, 1855 ᱥᱟᱞ ᱨᱮᱠᱚ ᱞᱟᱹᱲᱦᱟᱹᱭ ᱞᱮᱱ ᱛᱮᱜᱮ ᱟᱵᱚᱣᱟᱜ ᱛᱮᱦᱮᱧ ᱟᱹᱫᱤᱵᱟᱹᱥᱤ ᱠᱚᱣᱟᱜ ᱦᱟᱥᱟ ᱛᱮᱦᱮᱧ ᱮᱴᱟᱜ ᱡᱟᱹᱛ ᱠᱚᱴᱷᱮᱱ ᱵᱟᱝ ᱟᱹᱠᱷᱨᱤᱧ ᱫᱟᱲᱮᱭᱟᱜᱼᱟ, ᱞᱤᱜᱟᱞᱤ ᱫᱚ ᱵᱟᱝ ᱟᱹᱠᱷᱨᱤᱧ ᱫᱟᱲᱮᱭᱟᱜᱼᱟ᱾ ᱠᱤᱱᱛᱩ ᱵᱚᱱ ᱵᱟᱲᱟᱭ ᱜᱮᱭᱟ, ᱱᱤᱭᱟᱹ ᱵᱷᱟᱨᱚᱛ ᱫᱤᱥᱚᱢ ᱨᱮᱱᱟᱜ ᱛᱤᱱᱟᱹᱜ ᱟᱭᱤᱱ ᱠᱟᱹᱱᱩᱱ ᱦᱮᱱᱟᱜ ᱠᱟᱫᱟ, ᱩᱱᱟᱹᱜ ᱜᱮ ᱯᱷᱟᱸᱠ ᱦᱮᱱᱟᱜ ᱠᱟᱫᱟ᱾ ᱱᱤᱛᱚᱜ ᱜᱮ ᱢᱤᱫᱴᱮᱱ ᱠᱷᱚᱵᱚᱨ ᱤᱧ ᱴᱷᱮᱱ ᱦᱮᱡ ᱮᱱᱟ, ᱢᱩᱨᱥᱤᱫᱟᱵᱟᱫᱽ ᱨᱮᱱᱟᱜ, ᱱᱤᱭᱟᱹ ᱫᱚ ᱵᱮᱞᱰᱟᱸᱜᱟ ᱨᱮᱱᱟᱜ ᱠᱷᱚᱵᱚᱨ ᱠᱟᱱᱟ᱾ ᱢᱤᱫᱴᱮᱱ ᱥᱟᱱᱛᱟᱲ ᱵᱚᱭᱦᱟᱣᱟᱜ ᱦᱟᱥᱟ ᱢᱩᱥᱞᱟᱹ ᱠᱚ ᱫᱚᱠᱷᱚᱞ ᱠᱟᱫ ᱛᱟᱭᱟ, ᱤᱭᱟᱹ ᱠᱟᱫ ᱛᱟᱭᱟ᱾ ᱦᱮᱸ, ᱩᱱᱠᱩ ᱢᱩᱥᱞᱟᱹ ᱟᱠᱚᱣᱟᱜ ᱧᱩᱛᱩᱢ ᱨᱮᱠᱚ ᱨᱮᱠᱚᱨᱰ ᱠᱟᱫᱟ, ᱟᱨ ᱚᱱᱟ ᱯᱩᱞᱤᱥ, ᱛᱷᱟᱱᱟ ᱯᱩᱞᱤᱥ ᱫᱤᱭᱮ ᱛᱤᱦᱤᱧ ᱠᱚ ᱦᱟᱸᱜ ᱠᱚ ᱚᱱᱟ ᱠᱚ ᱨᱟᱹᱯᱩᱫ ᱠᱮᱫ ᱛᱟᱭᱟ᱾ ᱱᱤᱭᱟᱹ ᱫᱚ ᱱᱤᱛᱚᱜ ᱛᱩᱨᱩᱛ ᱛᱩᱨᱩᱛ ᱢᱤᱫᱴᱮᱡ ᱠᱷᱚᱵᱚᱨ ᱦᱮᱡ ᱟᱹᱫᱤᱧᱟ᱾ ᱱᱤᱭᱟᱹ ᱫᱚ ᱢᱩᱨᱥᱤᱫᱟᱵᱟᱫᱽ, ᱵᱮᱞᱰᱟᱸᱜᱟ, ᱳᱭᱮᱥᱴ ᱵᱮᱝᱜᱚᱞ, ᱤᱱᱰᱤᱭᱟ ᱨᱮᱱᱟᱜ ᱠᱷᱚᱵᱚᱨ ᱠᱟᱱᱟ᱾ ᱟᱪᱪᱷᱟ, ᱢᱟᱱᱚᱛᱟᱱᱤ ᱡᱚᱵᱟ ᱢᱮᱰᱟᱢ ᱡᱮᱴᱟᱭ ᱞᱟᱹᱭᱮᱫ ᱠᱟᱱ ᱛᱟᱦᱮᱱ, ᱚᱱᱟᱨᱮ ᱛᱷᱚᱲᱟᱧ ᱡᱩᱴᱤᱡᱼᱟ ᱠᱟᱛᱷᱟ᱾ ᱚᱱᱟ ᱫᱚ ᱦᱩᱭᱩᱜ ᱠᱟᱱᱟ, ᱱᱚᱜᱼᱚᱭ ᱡᱮ ᱠᱷᱟᱹᱞᱤ ᱟᱵᱚ ᱠᱚᱲᱟ ᱦᱚᱲ ᱥᱮ ᱱᱚᱜᱼᱚᱭ ᱵᱟᱵᱟ ᱦᱚᱲ ᱡᱮᱴᱟ ᱵᱚᱱ ᱢᱮᱱ, ᱩᱱᱠᱩ ᱵᱚᱱ ᱞᱟᱦᱟ ᱞᱮᱱᱠᱷᱟᱡ ᱫᱚ ᱵᱟᱝ ᱦᱩᱭᱩᱜᱼᱟ᱾ ᱱᱤᱭᱟᱹ ᱥᱟᱶ ᱥᱟᱶᱛᱮ ᱠᱤᱱᱛᱩ ᱱᱤᱭᱟᱹ 1855 ᱥᱟᱞ ᱨᱮᱱᱟᱜ 30ᱥᱮ ᱡᱩᱱ, ᱚᱱᱟ ᱟᱵᱚ ᱥᱟᱱᱛᱟᱲ ᱠᱚᱣᱟᱜ ᱞᱟᱹᱲᱦᱟᱹᱭ ᱨᱮ ᱠᱤᱱᱛᱩ ᱛᱤᱨᱞᱟᱹ ᱦᱚᱯᱚᱱ ᱠᱚᱣᱟᱜ ᱦᱚᱸ ᱥᱚᱢᱟᱱ ᱮᱱᱮᱢ ᱛᱟᱦᱮᱸ ᱠᱟᱱᱟ᱾ ᱠᱷᱟᱹᱞᱤ ᱵᱚᱱ ᱢᱮᱱ ᱞᱮᱠᱷᱟᱱ ᱟᱵᱚ ᱵᱟᱵᱟ ᱦᱚᱲ ᱞᱤᱭᱮ ᱥᱮ ᱟᱵᱚ ᱠᱚᱲᱟ ᱦᱚᱲ ᱞᱤᱭᱮ ᱜᱮᱵᱚᱱ ᱱᱤᱭᱟᱹ ᱦᱩᱞ ᱦᱩᱭ ᱞᱮᱱᱟ, ᱚᱱᱟ ᱫᱚ ᱮᱠᱫᱚᱢ ᱜᱮ ᱵᱟᱝ᱾ ᱟᱵᱚ ᱫᱚ ᱥᱟᱱᱛᱟᱲ ᱥᱚᱢᱟᱡᱽ ᱨᱮᱫᱚ ᱱᱚᱝᱠᱟ ᱛᱟᱦᱮᱸ ᱠᱟᱱᱟ, ᱥᱮᱫᱟᱭ ᱠᱷᱚᱡ ᱜᱮ ᱟᱵᱚ ᱫᱚ ᱛᱤᱨᱞᱟᱹ ᱦᱚᱯᱚᱱ ᱦᱚᱸ ᱠᱤᱱᱛᱩ ᱥᱚᱢᱟᱱ ᱚᱫᱷᱤᱠᱟᱨ ᱵᱚᱱ ᱮᱢ ᱠᱟᱜ ᱠᱚᱣᱟ, ᱥᱮ ᱥᱚᱢᱟᱱ ᱩᱱᱠᱩ ᱫᱚ ᱵᱷᱟᱜᱤᱫᱟᱨᱤ ᱠᱟᱱ ᱛᱟᱵᱚᱱᱟ ᱠᱚ᱾ ᱧᱮᱞ ᱠᱚᱣᱟ ᱵᱚᱱ ᱥᱟᱫᱷᱟᱨᱚᱱᱛᱚ ᱟᱵᱚ ᱫᱚ ᱟᱛᱳ ᱚᱲᱟᱜ ᱠᱚᱨᱮ ᱦᱚᱸ ᱵᱟᱵᱟ ᱦᱚᱲ, ᱜᱚᱜᱚ ᱦᱚᱲ ᱢᱤᱫ ᱥᱟᱶᱛᱮ ᱠᱟᱹᱢᱤ ᱠᱤᱱ ᱪᱟᱞᱟᱜᱼᱟ, ᱱᱟᱞᱦᱟ ᱛᱩᱢᱟᱹᱞ ᱟᱹᱜᱩᱭᱟᱠᱤᱱ, ᱢᱤᱫ ᱥᱟᱶᱛᱮ ᱟᱹᱰᱤ ᱢᱚᱡᱽ ᱠᱤᱱ ᱥᱚᱝᱥᱟᱨᱟ᱾ ᱚᱱᱠᱟ ᱞᱮᱠᱟ ᱛᱮᱜᱮ ᱥᱟᱱᱛᱟᱞ ᱵᱤᱫᱽᱨᱳᱦᱚ ᱨᱮᱫᱚ ᱯᱨᱚᱛᱤᱴᱤ ᱜᱷᱟᱨᱚᱸᱡᱽ ᱠᱷᱚᱡ ᱡᱩᱫᱤ ᱢᱤᱫ ᱦᱚᱲ ᱵᱟᱵᱟ ᱦᱚᱲᱮ ᱪᱟᱞᱟᱣ ᱞᱮᱱᱠᱷᱟᱱ, ᱛᱟᱦᱞᱮ ᱢᱤᱫ ᱦᱚᱲ ᱟᱭᱳ ᱦᱚᱲ ᱦᱚᱸ ᱠᱤᱱᱛᱩ ᱠᱚ ᱛᱟᱦᱮᱸ ᱠᱟᱱᱟ᱾ ᱠᱷᱟᱹᱞᱤ ᱟᱵᱚ ᱫᱚᱵᱚᱱ ᱵᱟᱲᱟᱭᱟ ᱯᱷᱩᱞᱳ ᱡᱷᱟᱱᱚᱣᱟᱜ ᱠᱟᱛᱷᱟ, ᱢᱮᱱᱠᱷᱟᱱ ᱯᱨᱚᱛᱤᱴᱤ ᱚᱲᱟᱜ ᱠᱷᱚᱡ ᱡᱮ ᱢᱤᱢᱤᱫ ᱜᱚᱴᱟᱝ ᱯᱷᱩᱞᱳ ᱡᱷᱟᱱᱚ ᱠᱚ ᱛᱟᱦᱮᱸ ᱠᱟᱱᱟ, ᱦᱚᱸᱜᱼᱚ ᱱᱤᱭᱟᱹ ᱫᱚ ᱠᱤᱱᱛᱩ ᱤᱛᱤᱦᱟᱥ ᱵᱤᱫ ᱥᱮ ᱡᱟᱦᱟᱸᱭ ᱠᱚᱦᱚᱸ ᱤᱛᱤᱦᱟᱥ ᱠᱚ ᱞᱟᱹᱭ ᱵᱚᱱ ᱠᱟᱱᱟ, ᱦᱚᱸᱜᱼᱚ ᱱᱤᱭᱟᱹᱴᱟᱜ ᱫᱚᱠᱚ ᱪᱷᱩᱰᱟᱹᱨ ᱦᱚᱴᱚ ᱠᱟᱜ ᱠᱟᱱᱟ᱾ ᱟᱵᱚ ᱵᱚᱱ ᱵᱟᱲᱟᱭ ᱜᱮᱭᱟ, ᱥᱟᱱᱛᱟᱞ ᱦᱚᱯᱚᱱ, ᱛᱤᱨᱞᱟᱹ ᱦᱚᱯᱚᱱ ᱡᱩᱫᱤ ᱡᱟᱶᱟᱭ ᱚᱲᱟᱜ ᱨᱮ ᱦᱚᱭᱛᱳ ᱠᱚ ᱵᱟᱹᱜᱤ ᱠᱮᱫᱮᱭᱟ, ᱟᱵᱚᱣᱟᱜ ᱢᱤᱫᱴᱮᱱ, ᱩᱱᱠᱩ ᱛᱤᱨᱞᱟᱹ ᱦᱚᱯᱚᱱ ᱠᱚ ᱪᱮᱫ ᱠᱚ ᱢᱮᱱ ᱛᱟᱵᱚᱱᱟ ᱵᱟᱲᱟᱭ ᱜᱮᱭᱟ ᱯᱮ? ᱴᱷᱤᱠ ᱜᱮᱭᱟ, ᱡᱟᱶᱟᱭ ᱚᱲᱟᱜ ᱨᱮ ᱵᱟᱠᱚ ᱫᱚᱦᱚ ᱠᱤᱫᱤᱧ ᱛᱮᱫᱚ ᱪᱤᱠᱟᱹᱭᱮᱱᱟ? ᱠᱟᱹᱢᱤ ᱠᱟᱛᱮ ᱤᱧ ᱡᱚᱢᱟ᱾ ᱮᱱᱦᱚᱸ ᱠᱤᱱᱛᱩ ᱜᱚᱜᱚ ᱵᱟᱵᱟ ᱥᱮ ᱡᱟᱦᱟᱸᱭᱟᱜ ᱵᱟᱨᱮ ᱛᱮᱫ ᱛᱟᱠᱚ ᱦᱮᱱᱟᱜ ᱠᱚ, ᱩᱱᱠᱩ ᱴᱷᱮᱡ ᱫᱚ ᱵᱳᱡᱽ ᱞᱮᱠᱟ ᱛᱮᱫᱚ ᱵᱟᱭ ᱛᱟᱦᱮᱱᱟ᱾ ᱩᱱᱤ ᱢᱮᱱᱟ, "ᱠᱟᱹᱢᱤ ᱠᱟᱛᱮᱧ ᱡᱚᱢᱟ᱾" ᱦᱚᱸᱜᱼᱚᱭ ᱡᱮ ᱥᱮᱞᱯᱷ, ᱪᱮᱫ ᱠᱚ ᱢᱮᱱᱟ, ᱠᱚᱱᱯᱷᱤᱰᱮᱱᱥ ᱥᱮ ᱥᱮᱞᱯᱷ ᱤᱱᱰᱟᱥᱴᱨᱤᱭᱟᱥ, ᱦᱚᱸᱜᱼᱚ ᱱᱤᱭᱟᱹ ᱫᱚ ᱠᱤᱱᱛᱩ ᱟᱵᱚ ᱮᱠᱢᱟᱛᱨᱚ ᱥᱟᱱᱛᱟᱲ ᱛᱤᱨᱞᱟᱹ ᱴᱷᱮᱡ ᱜᱮᱵᱚᱱ ᱧᱮᱞ ᱧᱟᱢᱟ᱾ ᱥᱟᱱᱛᱟᱲ ᱟᱵᱚ ᱠᱷᱟᱹᱞᱤ ᱵᱚᱱ ᱢᱮᱱᱟ ᱯᱷᱩᱞᱳ ᱡᱷᱟᱱᱚ ᱠᱤᱱ ᱞᱟᱹᱲᱦᱟᱹᱭ ᱞᱮᱱᱟ, ᱠᱤᱱᱛᱩ ᱦᱟᱡᱟᱨ ᱦᱟᱡᱟᱨ ᱯᱷᱩᱞᱳ ᱡᱷᱟᱱᱚ ᱡᱩᱜᱽ ᱡᱩᱜᱽ ᱫᱷᱚᱨᱮ ᱱᱤᱭᱟᱹ ᱥᱟᱱᱛᱟᱞ ᱥᱚᱢᱟᱡᱽ ᱨᱮᱠᱚ ᱞᱟᱹᱲᱦᱟᱹᱭ ᱪᱟᱞᱟᱜ ᱠᱟᱱ ᱛᱟᱵᱚᱱᱟ᱾ ᱢᱮᱱᱠᱷᱟᱱ ᱟᱵᱚ ᱵᱟᱵᱚᱱ ᱧᱮᱞ ᱧᱟᱢ ᱠᱚᱣᱟ, ᱚᱱᱠᱟᱱᱟᱜ ᱢᱮᱫ ᱜᱮ ᱵᱟᱹᱱᱩᱜ ᱛᱟᱵᱚᱱᱟ᱾ ᱛᱮᱦᱮᱧ ᱵᱚᱱ ᱢᱮᱱᱫᱟ ᱦᱩᱞ, ᱦᱩᱞ ᱫᱚ ᱮᱠᱷᱚᱱᱳ ᱦᱮᱱᱟᱜ ᱜᱮᱭᱟ᱾ ᱡᱩᱫᱤ ᱵᱚᱱ ᱟᱵᱚ ᱢᱮᱫ ᱡᱷᱤᱡ ᱠᱟᱛᱮ ᱥᱮ ᱵᱮᱸᱜᱮᱫ ᱠᱟᱛᱮ ᱪᱟᱨᱤᱫᱤᱠᱮ ᱵᱚᱱ ᱧᱮᱞᱟ, ᱮᱠᱷᱚᱱᱳ ᱥᱟᱱᱛᱟᱲ ᱦᱚᱲ ᱮᱠᱷᱚᱱᱳ ᱟᱠᱚ ᱡᱟᱹᱛᱤ ᱥᱚᱛᱛᱟ ᱵᱟᱧᱪᱟᱣ ᱞᱟᱹᱜᱤᱫ ᱮᱠᱷᱚᱱᱳ ᱠᱚ ᱞᱟᱹᱲᱦᱟᱹᱭ ᱠᱟᱱᱟ᱾ ᱠᱚᱭᱮᱠ ᱫᱤᱱ ᱯᱚᱨ ᱜᱮ ᱦᱟᱸᱜ ᱯᱟᱥᱮᱡ ᱟᱵᱚᱣᱟᱜ ᱚᱥᱛᱤᱛᱛᱚ ᱱᱤᱭᱮ ᱠᱚ ᱯᱨᱚᱥᱱᱚ ᱵᱚᱱᱟ, ᱟᱯᱮ ᱱᱤᱭᱟᱹ ᱫᱤᱥᱚᱢ ᱨᱮᱱ ᱦᱚᱲ ᱠᱟᱱᱟ ᱯᱮ ᱥᱮ ᱯᱮ ᱵᱟᱝ ᱠᱟᱱᱟ? ᱚᱠᱚᱭ ᱛᱟᱯᱮ ᱟᱯᱮᱭᱟᱜ ᱡᱟᱹᱛ ᱨᱮᱱᱟᱜ ᱟᱭᱰᱮᱱᱴᱤᱴᱤ? ᱮᱢᱚᱱ ᱦᱚᱸ ᱦᱩᱭ ᱫᱟᱲᱮᱭᱟᱜᱼᱟ UCC ᱟᱨᱦᱚᱸ NRC ᱪᱮᱫ ᱠᱚᱪᱚ ᱵᱤᱞ ᱦᱤᱡᱩᱜ ᱠᱟᱱ ᱛᱟᱵᱚᱱᱟ᱾ ᱟᱫᱚ ᱡᱚᱛᱚ ᱠᱚᱜᱮ ᱛᱮᱦᱮᱧᱟᱜ ᱜᱟᱞᱚᱪ ᱟᱠᱷᱲᱟ ᱨᱮ ᱟᱭᱢᱟ ᱟᱭᱢᱟ ᱥᱟᱨᱦᱟᱣ᱾ ᱢᱟᱱᱚᱛᱟᱱᱤ ᱛᱮᱦᱮᱧ ᱠᱤᱱ ᱛᱟᱦᱮᱸ ᱠᱟᱱᱟ ᱟᱵᱚ ᱥᱟᱶᱛᱮ ᱢᱟᱱᱚᱛᱟᱱᱤ ᱡᱚᱵᱟ ᱢᱩᱨᱢᱩ, ᱢᱟᱱᱚᱛᱟᱱᱤ ᱡᱚᱭᱚᱱᱛᱤ ᱮᱢ ᱢᱩᱨᱢᱩ᱾ ᱵᱟᱱᱟ ᱦᱚᱲ ᱜᱮ ᱟᱭᱢᱟ ᱟᱭᱢᱟ ᱥᱟᱨᱦᱟᱣ, ᱟᱹᱰᱤ ᱜᱩᱱ ᱢᱟᱱᱚᱛ ᱠᱟᱛᱷᱟ ᱠᱚᱠᱤᱱ ᱟᱸᱡᱚᱢᱟᱫ ᱵᱚᱱᱟ᱾ ᱟᱨᱦᱚᱸ ᱦᱟᱸᱜ ᱱᱚᱝᱠᱟᱱᱟᱜ ᱜᱮ ᱡᱟᱦᱟᱱᱟᱜ ᱢᱤᱫᱴᱮᱱ ᱴᱚᱯᱤᱠ ᱱᱤᱭᱮ, ᱟᱵᱚ ᱥᱟᱱᱛᱟᱲ ᱥᱚᱢᱟᱡᱽ ᱨᱮᱱᱟᱜ ᱴᱚᱯᱤᱠ ᱱᱤᱭᱮ ᱵᱚᱱ ᱦᱤᱡᱩᱜᱼᱟ, ᱜᱟᱞᱚᱪ ᱟᱵᱚᱱ᱾ ᱱᱩᱠᱤᱱ ᱠᱤ ᱢᱮᱰᱟᱢ ᱦᱚᱸ ᱯᱟᱥᱮᱡ ᱟᱵᱚ ᱥᱟᱛᱮᱜ ᱠᱤᱱ ᱡᱚᱯᱲᱟᱜᱼᱟ ᱦᱟᱸᱜ᱾ ᱟᱫᱚ ᱚᱱᱟ ᱠᱷᱚᱡ ᱞᱟᱦᱟᱨᱮ ᱡᱚᱛᱚ ᱦᱚᱲ ᱴᱷᱮᱡ ᱜᱮ ᱱᱮᱦᱚᱨ ᱛᱟᱦᱮᱱ ᱠᱟᱱᱟ, ᱚᱵᱚᱥᱥᱳᱭ ᱱᱤᱭᱟᱹ ᱵᱷᱤᱰᱤᱭᱳ ᱥᱮ ᱱᱤᱭᱟᱹ ᱟᱞᱮᱭᱟᱜ ᱱᱤᱭᱟᱹ ᱠᱚᱱᱵᱷᱟᱨᱥᱮᱥᱚᱱ ᱜᱟᱛᱮ ᱠᱚᱴᱷᱮᱡ ᱚᱵᱚᱥᱥᱳᱭ ᱯᱮ ᱯᱟᱥᱱᱟᱣ ᱛᱟᱵᱚᱱᱟ, ᱡᱚᱛᱚ ᱦᱚᱲ ᱡᱟᱛᱮ ᱠᱚ ᱵᱟᱰᱟᱭ ᱧᱟᱢ ᱫᱟᱲᱮᱜ ᱟᱵᱚ ᱤᱛᱤᱦᱟᱥ ᱪᱮᱫ ᱛᱟᱦᱮᱸ ᱠᱟᱱᱟ, ᱟᱵᱚ ᱵᱚᱱ ᱚᱠᱚᱭ ᱠᱟᱱᱟ, ᱪᱮᱫ ᱠᱟᱠᱷᱟᱱ ᱛᱮᱠᱚ ᱞᱟᱹᱲᱦᱟᱹᱭ ᱞᱮᱱᱟ ᱥᱤᱫᱩ ᱠᱟᱹᱱᱦᱩ᱾ ᱟᱵᱚ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱦᱟᱥᱟ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱦᱟᱥᱟ ᱞᱟᱹᱜᱤᱫ ᱠᱚ ᱞᱟᱹᱲᱦᱟᱹᱭ ᱞᱮᱱᱟ, ᱟᱵᱚᱣᱟᱜ ᱡᱟᱹᱛᱤ ᱥᱚᱛᱛᱟ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱱᱟ, ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱠᱟᱞᱪᱟᱨ ᱨᱟᱹᱠᱷᱤ ᱡᱚᱜᱟᱣ ᱞᱟᱹᱜᱤᱫ ᱠᱤᱱ ᱞᱟᱹᱲᱦᱟᱹᱭ ᱞᱮᱱᱟ᱾ ᱡᱩᱫᱤ ᱯᱮ ᱱᱚᱰᱮ ᱯᱮ ᱯᱨᱚᱥᱱᱚᱭᱤᱧᱟ ᱫᱷᱚᱨᱚᱢ ᱫᱚ ᱪᱮᱫ, ᱟᱵᱚᱣᱟᱜ ᱫᱚ ᱫᱷᱚᱨᱚᱢ ᱫᱚ ᱠᱟᱞᱪᱟᱨ ᱵᱮᱲᱦᱟᱭ ᱛᱮ ᱛᱟᱦᱮᱸ ᱠᱟᱱ ᱛᱟᱵᱚᱱᱟ᱾ ᱱᱤᱛᱚᱜ ᱫᱚ ᱦᱚᱭᱛᱳ ᱦᱟᱱᱟ ᱱᱤᱭᱟᱹ ᱠᱚ ᱧᱩᱛᱩᱢ ᱮᱫᱟ, ᱡᱟᱦᱟᱱᱟᱜ ᱠᱟᱠᱷᱟᱱ ᱛᱮᱜᱮ ᱦᱩᱭ ᱫᱟᱲᱮᱭᱟᱜᱼᱟ, ᱢᱮᱱᱠᱷᱟᱱ ᱟᱵᱚᱣᱟᱜ ᱫᱚ ᱟᱹᱨᱤᱪᱟᱹᱞᱤ, ᱠᱟᱞᱪᱟᱨ, ᱦᱚᱸᱜᱼᱚ ᱱᱤᱭᱟᱹ ᱢᱟᱫᱽᱫᱷᱚᱢ ᱛᱮᱜᱮ ᱟᱵᱚᱣᱟᱜ ᱫᱚ ᱫᱷᱚᱨᱚᱢ ᱫᱚ ᱛᱚᱞ ᱛᱟᱦᱮᱸ ᱠᱟᱱ ᱛᱟᱵᱚᱱᱟ᱾ ᱢᱟ ᱮᱱᱠᱷᱟᱱ ᱡᱚᱛᱚ ᱦᱚᱲ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱧᱟᱯᱟᱢ ᱟᱵᱚᱱ ᱦᱟᱸᱜ ᱱᱚᱝᱠᱟᱱᱟᱜ ᱜᱮ ᱟᱨ ᱢᱤᱫᱴᱮᱱ ᱱᱟᱯᱟᱭ ᱜᱟᱞᱚᱪ ᱟᱠᱷᱲᱟ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟ ᱢᱮᱰᱟᱢ᱾ ᱡᱚᱦᱟᱨ, ᱡᱚᱦᱟᱨ᱾ ᱡᱚᱦᱟᱨ ᱜᱮ᱾ ᱚᱱᱟ ᱧᱮᱞᱛᱮ ᱵᱟᱹᱭᱨᱤ ᱠᱚᱠᱚ ᱢᱮᱞᱮ ᱢᱮᱞᱮ ᱞᱮᱱᱟ᱾ ᱚᱱᱟ ᱧᱮᱞᱛᱮ ᱵᱟᱹᱭᱨᱤ ᱠᱚ ᱠᱚ ᱢᱮᱞᱮ ᱢᱮᱞᱮ, ᱵᱮᱯᱟᱨ ᱠᱚ ᱦᱮᱡ ᱞᱮᱱᱟ, ᱟᱢ ᱫᱚᱢ ᱯᱮᱲᱟ ᱤᱫᱤᱭᱮᱱᱟ᱾ ᱯᱮᱲᱟ ᱯᱮᱲᱟ ᱛᱮᱜᱮ ᱟᱢ ᱫᱚᱢ ᱯᱮᱲᱟ ᱚᱪᱚᱭᱮᱱᱟ᱾ ᱯᱮᱲᱟ ᱯᱮᱲᱟ ᱛᱮᱜᱮ ᱟᱢ ᱫᱚᱢ ᱯᱮᱲᱟ ᱚᱪᱚᱭᱮᱱᱟ᱾ ᱥᱟᱨᱡᱚᱢ ᱜᱤᱨᱟᱹ ᱜᱟᱥᱮᱱ ᱠᱟᱛᱮ ᱦᱩᱞ ᱠᱚ ᱥᱟᱯᱲᱟᱣ ᱠᱮᱫᱟ᱾ ᱥᱤᱫᱚ ᱠᱟᱹᱱᱩᱣᱟᱜ ᱟᱹᱭᱩᱨ ᱛᱮ ᱦᱚᱲ ᱠᱚ ᱡᱟᱣᱨᱟᱭᱮᱱᱟ᱾ ᱥᱤᱫᱚ ᱠᱟᱹᱱᱩᱣᱟᱜ ᱟᱹᱭᱩᱨ ᱛᱮ ᱦᱚᱲ ᱠᱚ ᱡᱟᱣᱨᱟᱭᱮᱱᱟ᱾ ᱦᱟᱨᱠᱮᱛ ᱥᱟᱥᱮᱛ ᱨᱚᱰᱚᱡ ᱠᱚᱪᱞᱚᱱ ᱠᱷᱚᱱ ᱫᱩᱜᱚᱜ ᱞᱟᱹᱜᱤᱫ ᱥᱤᱫᱚ ᱠᱟᱹᱱᱩ ᱪᱟᱸᱫᱽ ᱵᱷᱟᱭᱨᱚ ᱡᱚᱛᱚ ᱠᱚ ᱥᱟᱯᱲᱟᱣᱮᱱᱟ᱾ ᱥᱤᱫᱚ ᱠᱟᱹᱱᱩ ᱪᱟᱸᱫᱽ ᱵᱷᱟᱭᱨᱚ ᱡᱚᱛᱚ ᱠᱚ ᱥᱟᱯᱲᱟᱣᱮᱱᱟ᱾ ᱦᱩᱞ ᱦᱩᱞ ᱥᱟᱱᱟᱢ ᱯᱟᱲᱟ ᱟᱸᱫᱳᱲ ᱪᱟᱵᱟᱭᱮᱱᱟ᱾ ᱯᱷᱩᱞᱚ ᱡᱷᱟᱱᱚ ᱛᱤᱨᱞᱟᱹ ᱵᱤᱨ ᱦᱚᱸ ᱵᱟᱹᱠᱤᱱ ᱯᱟᱹᱪᱷᱟᱹᱠ ᱞᱮᱱᱟ᱾ ᱯᱷᱩᱞᱚ ᱡᱷᱟᱱᱚ ᱛᱤᱨᱞᱟᱹ ᱵᱤᱨ ᱦᱚᱸ ᱵᱟᱹᱠᱤᱱ ᱯᱟᱹᱪᱷᱟᱹᱠ ᱞᱮᱱᱟ᱾ ᱥᱟᱱᱛᱟᱲ ᱯᱟᱨᱜᱟᱱᱟ ᱵᱷᱚᱜᱽᱱᱟᱰᱤ ᱨᱮ ᱦᱩᱞ ᱥᱮᱸᱜᱮᱞ ᱞᱟᱜᱟᱣᱮ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱟᱢᱟᱜ ᱵᱩᱜᱤ ᱞᱟᱹᱜᱤᱫ ᱛᱮ ᱪᱮ ᱦᱚᱲᱮ ᱠᱟᱹᱢᱤᱭᱟᱢᱟ᱾ ᱟᱸᱜᱷᱟᱲ ᱨᱟᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ᱾ ᱟᱸᱜᱷᱟᱲ ᱨᱟᱵᱟᱝ ᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ᱾ ᱟᱢ ᱢᱟᱢ ᱠᱚᱭᱚᱜ ᱛᱷᱤᱨ ᱟᱠᱟᱫ, ᱵᱟᱝ ᱜᱮᱢ ᱛᱷᱤᱛ ᱡᱚᱝ ᱠᱟᱱᱟ᱾ ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ? ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ? ᱟᱨ ᱥᱚᱨᱠᱟᱨᱮᱱᱟ ᱟᱹᱫᱤᱢ ᱵᱩᱨᱩ ᱦᱟᱨᱟᱣ ᱪᱟᱵᱟᱭᱮᱱ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱟᱵᱚ ᱥᱟᱶᱛᱮ ᱛᱤᱦᱤᱧ ᱱᱤᱛᱚᱜ ᱚᱱᱚᱬᱦᱮ ᱟᱨ ᱥᱮᱨᱮᱧ ᱟᱸᱡᱚᱢᱟᱜ ᱵᱚᱱᱟ All India Santal Writer Association ᱨᱮᱱ Central Executive Body of All India Santal Writer Association ᱨᱮᱱ ᱪᱮᱭᱟᱨᱢᱮᱱ ᱳᱢᱮᱱ ᱨᱮᱱ ᱢᱟᱱᱚᱛᱟᱱᱤ ᱡᱚᱵᱟ ᱢᱩᱨᱢᱩ᱾ ᱱᱩᱭ ᱟᱹᱰᱤ ᱱᱟᱯᱟᱭ ᱢᱤᱫᱴᱮᱱ ᱚᱱᱚᱬᱦᱮ ᱥᱟᱶᱛᱮ ᱢᱤᱫᱴᱮᱱ ᱥᱮᱨᱮᱧ ᱦᱚᱸᱭ ᱟᱸᱡᱚᱢᱟᱜ ᱵᱚᱱᱟ᱾ ᱛᱤᱦᱤᱧ ᱫᱚ ᱠᱟᱱᱟ ᱦᱩᱞ ᱢᱟᱦᱟ ᱨᱮᱱᱟᱜ ᱢᱩᱪᱟᱹᱫ ᱥᱚᱯᱛᱟᱦᱚ, ᱚᱨᱛᱷᱟᱛ ᱜᱟᱯᱟ ᱜᱮ ᱦᱩᱞ ᱮᱛᱚᱦᱚᱵ ᱛᱟᱵᱚᱱᱟ ᱟᱵᱚ ᱥᱟᱱᱛᱟᱲ ᱟᱹᱫᱤᱵᱟᱹᱥᱤ ᱠᱚᱣᱟᱜ ᱥᱮ ᱥᱟᱱᱛᱟᱲ ᱯᱟᱨᱜᱟᱱᱟ ᱨᱮ ᱡᱟᱦᱟᱸ ᱟᱹᱫᱤᱵᱟᱹᱥᱤ ᱠᱚᱣᱟᱜ ᱦᱩᱞ ᱮᱦᱚᱵ ᱞᱮᱱ 1855 ᱥᱟᱞ ᱨᱮ 30ᱥᱮ ᱡᱩᱱ᱾ ᱟᱫᱚ ᱚᱱᱟ ᱩᱭᱦᱟᱹᱨ ᱛᱮᱜᱮ ᱛᱤᱦᱤᱧ ᱫᱚ ᱢᱩᱪᱟᱹᱫ ᱥᱚᱯᱛᱟᱦᱚ ᱞᱮᱠᱟᱛᱮ ᱥᱮ ᱢᱩᱪᱟᱹᱫ ᱫᱤᱱ ᱞᱮᱠᱟᱛᱮ ᱜᱟᱯᱟ ᱠᱷᱚᱱ ᱜᱮ ᱦᱩᱞ ᱮᱦᱚᱵᱚᱜ ᱛᱟᱵᱚᱱᱟ᱾ 1855 ᱡᱩᱫᱤ ᱛᱟᱭᱚᱢ ᱥᱮᱫ ᱵᱚᱱ ᱠᱚᱭᱚᱜᱟ, ᱛᱟᱦᱞᱮ ᱚᱱᱟ ᱦᱤᱥᱟᱹᱵ ᱞᱮᱠᱟᱛᱮ᱾ ᱢᱮᱱᱠᱷᱟᱱ ᱛᱤᱦᱤᱧ ᱫᱤᱥᱟᱹᱭᱟᱵᱚᱱ ᱡᱮ ᱪᱮᱫᱟᱜ ᱥᱟᱱᱛᱟᱞ ᱠᱚ ᱵᱨᱤᱴᱤᱥ ᱵᱤᱨᱩᱫᱽ ᱨᱮᱠᱚ ᱞᱟᱹᱲᱦᱟᱹᱭ ᱞᱮᱱᱟ ᱥᱮ ᱪᱮᱫᱟᱜ ᱠᱚ ᱦᱩᱞ ᱞᱮᱫᱟ᱾ ᱱᱤᱭᱟᱹ ᱵᱚᱱ ᱩᱭᱦᱟᱹᱨ ᱞᱮᱠᱷᱟᱡ ᱜᱮ ᱟᱵᱚ ᱠᱷᱟᱹᱞᱤ ᱠᱚᱲᱟ ᱦᱚᱯᱚᱱ ᱫᱚ ᱵᱟᱝ, ᱚᱱᱟ ᱥᱟᱶ ᱥᱟᱶᱛᱮ ᱛᱤᱨᱞᱟᱹ ᱦᱚᱯᱚᱱ ᱦᱚᱸ ᱚᱱᱟ ᱨᱮ ᱠᱤᱱᱛᱩ ᱚᱝᱥᱚ ᱠᱚ ᱜᱨᱚᱦᱚᱱ ᱞᱮᱫᱟ᱾ ᱥᱮ ᱚᱱᱟᱨᱮ ᱠᱚᱲᱟ ᱦᱚᱯᱚᱱᱟᱜ ᱛᱤᱱᱟᱹᱜ ᱤᱭᱟᱹ ᱛᱟᱦᱮᱸ ᱠᱟᱱᱟ, ᱵᱷᱟᱜᱽ ᱛᱟᱦᱮᱸ ᱠᱟᱱᱟ, ᱚᱱᱠᱟ ᱜᱮ ᱠᱤᱱᱛᱩ ᱛᱤᱨᱞᱟᱹ ᱦᱚᱯᱚᱱᱟᱜ ᱦᱚᱸ ᱵᱷᱟᱜᱽ ᱛᱟᱦᱮᱸ ᱠᱟᱱᱟ᱾ ᱡᱮᱢᱚᱱ ᱯᱷᱩᱞᱳ ᱡᱷᱟᱱᱚᱣᱟᱜ ᱠᱟᱛᱷᱟ ᱫᱚ ᱵᱟᱝ ᱵᱚᱱ ᱦᱤᱲᱤᱧ ᱫᱟᱲᱮᱭᱟᱜᱼᱟ᱾ ᱚᱱᱠᱟ ᱜᱮ ᱚᱱᱟ ᱦᱤᱥᱟᱹᱵ ᱛᱮᱜᱮ ᱛᱤᱦᱤᱧ ᱫᱚ ᱦᱟᱸᱜ ᱱᱤᱭᱟᱹ ᱦᱩᱞ ᱢᱟᱦᱟ ᱨᱮᱱᱟᱜ ᱯᱟᱨᱚᱢᱮᱱ ᱵᱟᱨ ᱯᱮ ᱢᱟᱦᱟ ᱥᱮ ᱫᱤᱱ ᱫᱚ ᱠᱚᱲᱟ ᱦᱚᱯᱚᱱᱤᱧ ᱟᱹᱜᱩ ᱞᱮᱫ ᱠᱚᱣᱟ ᱥᱮ ᱟᱵᱚ ᱵᱟᱵᱟ ᱛᱟᱠᱚᱧ ᱟᱹᱜᱩ ᱞᱮᱫ ᱠᱚᱣᱟ᱾ ᱛᱤᱦᱤᱧ ᱫᱚ ᱢᱩᱪᱟᱹᱫ ᱫᱤᱱ ᱨᱮᱫᱚ ᱠᱤᱱᱛᱩ ᱱᱩᱠᱩ ᱛᱤᱨᱞᱟᱹ ᱠᱚᱣᱟᱜ ᱫᱟᱣ ᱤᱧ ᱮᱢ ᱠᱟᱫᱟ᱾ ᱚᱱᱟ ᱦᱤᱥᱟᱹᱵ ᱛᱮᱫᱚ ᱠᱤᱱᱛᱩ ᱚᱠᱚᱭ ᱜᱮ ᱵᱟᱯᱮ ᱢᱮᱱ ᱫᱟᱲᱮᱭᱟᱹᱧᱟ ᱡᱮ ᱛᱤᱨᱞᱟᱹ ᱦᱚᱯᱚᱱ ᱫᱚ ᱵᱟᱝ ᱤᱧ ᱥᱚᱸᱜᱮ ᱞᱮᱫ ᱠᱚᱣᱟ᱾ ᱛᱤᱦᱤᱧ ᱵᱟᱨ ᱦᱚᱲ ᱟᱵᱚ ᱥᱟᱛᱮ ᱦᱮᱱᱟᱜ ᱠᱤᱱᱟ, ᱡᱚᱵᱟ ᱢᱩᱨᱢᱩ, ᱡᱟᱦᱟᱸᱭ ᱫᱚ ᱦᱟᱸᱜ ᱚᱞ ᱤᱱᱰᱤᱭᱟ ᱥᱟᱱᱛᱟᱞ ᱨᱟᱭᱴᱟᱨ ᱮᱥᱳᱥᱤᱭᱮᱥᱚᱱ ᱨᱮᱱ ᱪᱮᱭᱟᱨᱢᱮᱱ ᱠᱟᱱᱟᱭ, ᱟᱨ ᱢᱤᱫᱴᱮᱱ ᱢᱟᱱᱚᱛᱟᱱᱤ ᱡᱚᱭᱚᱱᱛᱤ ᱢᱩᱨᱢᱩ ᱦᱮᱱᱟᱭ ᱛᱟᱵᱚᱱᱟ, ᱡᱟᱦᱟᱸᱭ ᱫᱚ ᱢᱟᱪᱮᱛ ᱠᱟᱱ ᱛᱟᱵᱚᱱᱟᱭ᱾ ᱟᱫᱚ ᱱᱤᱛᱚᱜ ᱫᱚ ᱜᱟᱞᱚᱪ ᱵᱚᱱ ᱟᱸᱡᱚᱢᱟ ᱢᱟᱪᱮᱛᱟᱹᱱᱤ ᱡᱚᱭᱚᱱᱛᱤ ᱢᱩᱨᱢᱩᱣᱟᱜ ᱱᱤᱭᱟᱹ ᱦᱩᱞ ᱪᱮᱛᱟᱱ ᱨᱮ ᱜᱟᱞᱚᱪ᱾ ᱦᱩᱞ ᱪᱮᱫᱟᱜ ᱦᱩᱭ ᱞᱮᱱᱟ, ᱦᱩᱞ ᱪᱮᱫ ᱠᱷᱟᱹᱛᱤᱨ ᱛᱮ ᱱᱩᱠᱩ ᱟᱵᱚ ᱥᱟᱱᱛᱟᱲ ᱜᱟᱛᱟᱠ ᱨᱮᱱ ᱦᱚᱲ ᱤᱝᱨᱮᱡᱽ ᱥᱟᱛᱮ, ᱩᱱᱠᱩ ᱠᱚ ᱵᱟᱲᱟᱭ ᱜᱮᱭᱟ ᱟᱞᱮ ᱤᱝᱨᱮᱡᱽ ᱥᱟᱛᱮ ᱞᱟᱹᱲᱦᱟᱹᱭ ᱨᱮ ᱵᱟᱝᱞᱮ ᱫᱟᱲᱮᱭᱟᱜᱼᱟ, ᱥᱮ ᱤᱝᱨᱮᱡᱽ ᱠᱚᱣᱟᱜ ᱥᱮᱸᱜᱮᱞ ᱴᱩᱴᱤ ᱥᱟᱶ ᱟᱞᱮᱭᱟᱜ ᱟᱜ ᱟᱹᱯᱟᱹᱲᱤ ᱵᱟᱝ ᱫᱟᱲᱮᱭᱟᱜᱼᱟ, ᱮᱱᱦᱚᱸ ᱪᱮᱫᱟᱜ, ᱪᱮᱫ ᱠᱟᱠᱷᱟᱱ ᱛᱮ ᱱᱤᱭᱟᱹ ᱥᱟᱱᱛᱟᱞ ᱢᱟᱭᱟᱝ ᱞᱚᱞᱚᱭᱮᱱ ᱛᱟᱠᱚᱣᱟ ᱟᱨ ᱱᱩᱠᱩ ᱤᱝᱨᱮᱡᱽ ᱵᱤᱨᱩᱫᱽ ᱨᱮᱠᱚ ᱛᱟᱯᱟᱢ ᱛᱩᱯᱩᱡ ᱨᱮᱠᱚ ᱪᱟᱞᱟᱣ ᱮᱱᱟ? ᱚᱱᱟ ᱜᱟᱞᱚᱪ ᱞᱟᱹᱜᱤᱫ ᱛᱮ ᱛᱮᱦᱮᱧ ᱟᱵᱚ ᱥᱟᱢᱟᱝ ᱨᱮᱭ ᱥᱟᱢᱟᱝᱚᱜ ᱠᱟᱱᱟ ᱡᱚᱭᱚᱱᱛᱤ ᱢᱩᱨᱢᱩ ᱵᱟᱥᱠᱮ᱾ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ, ᱟᱢ ᱢᱟ ᱟᱢᱟᱜ ᱜᱟᱞᱚᱪ ᱛᱷᱚᱲᱟ ᱫᱚᱦᱚᱭ ᱛᱟᱢ᱾ ᱢᱮᱢ, ᱟᱸᱡᱚᱢ ᱫᱟ? ᱦᱳᱭ, ᱟᱸᱡᱚᱢᱚᱜ ᱠᱟᱱᱟ᱾ ᱟᱪᱪᱷᱟ, ᱞᱟᱦᱟ ᱨᱮᱜᱤᱧ ᱞᱟᱹᱭ ᱩᱛᱟᱹᱨ ᱠᱟᱜ ᱜᱮ, ᱢᱮᱰᱟᱢᱟᱜ ᱛᱷᱚᱲᱟ ᱱᱮᱴᱣᱟᱨᱠ ᱛᱷᱚᱲᱟ ᱰᱤᱥᱴᱟᱨᱵ ᱜᱮᱛᱟᱭ, ᱠᱟᱨᱚᱱ ᱫᱚ ᱟᱠᱚ ᱥᱮᱫ ᱦᱟᱸᱜ ᱫᱟᱜ ᱡᱟᱹᱲᱤ ᱥᱮ ᱥᱮᱨᱢᱟ ᱡᱟᱹᱲᱤ ᱡᱟᱦᱟᱸ ᱠᱚ ᱢᱮᱱ, ᱚᱱᱟ ᱛᱷᱚᱲᱟ ᱟᱹᱰᱤ ᱠᱟᱡᱟᱠ ᱜᱮ ᱪᱟᱞᱟᱜ ᱠᱟᱱᱟ, ᱚᱱᱟ ᱠᱷᱟᱹᱛᱤᱨ ᱛᱮ ᱛᱷᱚᱲᱟ ᱱᱮᱴᱣᱟᱨᱠ ᱰᱤᱥᱴᱟᱨᱵ ᱜᱮᱛᱟᱭᱟ᱾ ᱡᱩᱫᱤ ᱦᱟᱸᱜ ᱵᱟᱭ ᱪᱟᱱᱥ ᱡᱩᱫᱤ ᱠᱟᱛᱷᱟ ᱵᱟᱝ ᱟᱸᱡᱚᱢᱚᱜ ᱛᱟᱭᱟ, ᱚᱱᱟ ᱞᱟᱹᱜᱤᱫ ᱛᱮᱫᱚ ᱡᱚᱛᱚ ᱦᱚᱲ ᱵᱚᱱ, ᱤᱧ ᱦᱚᱸ ᱵᱚᱞᱮ ᱯᱮ ᱤᱠᱟᱹ ᱠᱟᱹᱧᱟ᱾ ᱢᱟ ᱢᱮᱰᱟᱢ, ᱦᱩᱞ ᱪᱮᱛᱟᱱ ᱨᱮ ᱱᱤᱛᱚᱜ ᱢᱤᱫᱴᱮᱱ ᱛᱷᱩᱛᱤ᱾ ᱥᱟᱱᱟᱢ ᱠᱚ ᱥᱤᱸᱜᱟᱹᱲ ᱵᱮᱲᱟ ᱱᱚᱣᱟ ᱜᱩᱜᱩᱞ ᱢᱤᱴ ᱨᱮ ᱦᱩᱞᱥᱟᱹᱭ ᱡᱚᱦᱟᱨ ᱵᱟᱲᱟᱭ ᱦᱚᱪᱚ ᱠᱟᱛᱮ, ᱱᱚᱜᱼᱚᱭᱟᱜ ᱛᱮᱦᱮᱧ ᱵᱟᱫ ᱜᱟᱯᱟ ᱜᱮ ᱟᱵᱚᱣᱟᱜ ᱡᱟᱦᱟᱸ ᱦᱩᱞ ᱢᱟᱦᱟ ᱜᱚᱴᱟ ᱫᱤᱥᱚᱢ ᱡᱟᱠᱟᱛ ᱥᱮ ᱫᱷᱟᱹᱨᱛᱤ ᱡᱟᱠᱟᱛ ᱦᱟᱸᱜ ᱠᱚ ᱢᱟᱱᱟᱣᱟ, ᱚᱱᱟ ᱞᱟᱦᱟ ᱨᱮᱜᱮ ᱢᱤᱫ ᱜᱩᱜᱩᱞ ᱢᱤᱴ ᱛᱟᱞᱟᱛᱮ ᱟᱵᱚ ᱱᱚᱣᱟ ᱠᱟᱛᱷᱟ ᱜᱟᱞᱚᱪ ᱨᱮᱱᱟᱜ ᱵᱚᱱ ᱨᱤᱠᱟᱹᱭᱮᱫᱟ᱾ ᱛᱚ ᱱᱚᱰᱮ ᱤᱧ ᱦᱚᱸ ᱫᱟᱣ ᱤᱧ ᱧᱟᱢ ᱟᱠᱟᱫ ᱛᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱛᱟᱦᱞᱮ ᱱᱚᱜᱼᱚᱭ ᱡᱮ ᱦᱩᱞ ᱠᱟᱛᱷᱟ ᱵᱚᱱ ᱢᱮᱱ ᱮᱫᱟ, ᱛᱟᱦᱞᱮ ᱦᱩᱞ ᱢᱮᱱ ᱢᱟᱲᱟᱝ ᱦᱩᱞ ᱚᱠᱟ ᱠᱚ ᱢᱮᱛᱟᱜ ᱠᱟᱱᱟ, ᱱᱚᱣᱟ ᱨᱮᱱᱟᱜ ᱟᱵᱚ ᱢᱮᱱᱮᱫ ᱵᱟᱰᱟᱭ ᱞᱟᱜᱟᱣ ᱵᱚᱱᱟ᱾ ᱥᱮ ᱦᱩᱞ ᱫᱚ ᱪᱮᱫ ᱠᱟᱱᱟ? ᱦᱩᱞ ᱠᱟᱛᱷᱟ ᱨᱮᱱᱟᱜ ᱟᱹᱲᱟᱹ ᱫᱚ ᱡᱩᱫᱤ ᱦᱩᱰᱤᱧ ᱜᱮ ᱨᱮᱦᱚᱸ, ᱱᱚᱣᱟ ᱠᱟᱛᱷᱟ ᱨᱮᱱᱟᱜ ᱢᱮᱱᱮᱫ ᱫᱚ ᱟᱹᱰᱤ ᱠᱷᱟᱸᱫᱽᱨᱤ ᱜᱮᱭᱟ᱾ ᱱᱚᱣᱟ ᱦᱩᱞ ᱠᱟᱛᱷᱟ ᱫᱚ ᱢᱤᱫ ᱠᱟᱛᱷᱟ ᱛᱮ ᱞᱟᱹᱭ ᱫᱚ ᱟᱹᱰᱤ ᱟᱡᱷᱟᱴ ᱜᱮᱭᱟ᱾ ᱮᱱᱦᱚᱸ ᱢᱤᱫ ᱠᱟᱛᱷᱟ ᱛᱮ ᱞᱟᱹᱭ ᱞᱮᱠᱷᱟᱱ ᱱᱚᱣᱟ ᱦᱩᱞ ᱨᱮᱱᱟᱜ ᱢᱮᱱᱮᱫ ᱫᱚ ᱞᱟᱹᱲᱦᱟᱹᱭ ᱠᱟᱱᱟ᱾ ᱟᱨ ᱵᱟᱝᱞᱟ ᱛᱮᱫᱚ ᱵᱤᱫᱽᱨᱳᱦᱚ ᱠᱟᱱᱟ᱾ ᱟᱸᱡᱚᱢᱚᱜ ᱠᱟᱱᱟ? ᱦᱮᱸ ᱢᱮᱢ, ᱟᱸᱡᱚᱢᱚᱜ ᱠᱟᱱᱟ, ᱟᱸᱡᱚᱢᱚᱜ ᱠᱟᱱᱟ ᱢᱮᱰᱟᱢ, ᱨᱚᱲ ᱢᱮ᱾ ᱢᱮᱱᱠᱷᱟᱱ ᱠᱩᱠᱞᱤ ᱦᱤᱡᱩᱜᱼᱟ, ᱱᱚᱣᱟ ᱞᱟᱹᱲᱦᱟᱹᱭ ᱥᱮ ᱵᱤᱫᱽᱨᱳᱦᱚ ᱫᱚ ᱪᱮᱫᱟᱜ ᱦᱩᱭ ᱞᱮᱱᱟ? ᱟᱨ ᱚᱠᱚᱭ ᱠᱚ ᱥᱟᱶᱜᱮ ᱵᱟᱝ ᱱᱚᱣᱟ ᱞᱟᱹᱲᱦᱟᱹᱭ ᱦᱩᱭ ᱞᱮᱱᱟ? ᱱᱚᱣᱟ ᱨᱮᱱᱟᱜ ᱛᱮᱞᱟ ᱨᱮ ᱞᱟᱹᱭ ᱜᱟᱱᱚᱜᱼᱟ ᱡᱮ ᱟᱵᱚ ᱟᱹᱫᱤᱵᱟᱹᱥᱤ ᱥᱟᱱᱛᱟᱲ ᱫᱚ ᱢᱟᱹᱱᱢᱤ ᱠᱟᱱᱟ ᱵᱚᱱ᱾ ᱵᱤᱨ ᱵᱩᱨᱩ ᱜᱟᱰᱟ ᱢᱩᱰᱩ ᱢᱟᱜ ᱥᱟᱯᱷᱟ ᱠᱟᱛᱮ ᱪᱟᱥ ᱞᱟᱹᱜᱤᱫ ᱡᱩᱢᱤ ᱵᱚᱱ ᱛᱮᱭᱟᱨ ᱞᱮᱫᱟ᱾ ᱦᱚᱲᱢᱚ ᱫᱟᱲᱮ ᱠᱷᱟᱴᱟᱣ ᱠᱟᱛᱮ ᱱᱟᱯᱟᱭ ᱛᱮ ᱜᱤᱨᱟᱹᱵᱟᱥ ᱮᱛᱚᱦᱚᱵ ᱨᱮᱱᱟᱜ ᱵᱚᱱ ᱨᱤᱠᱟᱹ ᱞᱮᱫᱟ᱾ ᱴᱷᱤᱠ ᱱᱚᱝᱠᱟᱱ ᱚᱠᱛᱚ ᱨᱮ, ᱴᱷᱤᱠ ᱱᱚᱝᱠᱟᱱ ᱚᱠᱛᱚ ᱨᱮᱜᱮ ᱦᱮᱡ ᱥᱮᱴᱮᱨᱮᱱᱟ ᱡᱤᱭᱚᱱ ᱨᱮ ᱫᱩᱠ ᱨᱮᱱᱟᱜ ᱦᱮᱸᱫᱮ ᱨᱤᱢᱤᱞ, ᱢᱮᱱᱫᱚ ᱡᱳᱛᱫᱟᱨ, ᱡᱩᱢᱤᱫᱟᱨ, ᱢᱚᱦᱟᱡᱚᱱ ᱟᱨ ᱤᱝᱨᱮᱡᱽ ᱠᱚ, ᱩᱱᱠᱩ ᱯᱩᱨ ᱦᱟᱨᱛᱟ ᱠᱚᱣᱟᱜ ᱱᱟᱦᱟᱪᱟᱨ, ᱨᱚᱰᱚᱡ ᱠᱚᱪᱞᱚᱱ ᱟᱨ ᱟᱵᱚ ᱪᱮᱛᱟᱱ ᱨᱮ ᱮᱛᱚᱦᱚᱵ ᱮᱱᱟ᱾ ᱮᱢᱚᱱ ᱪᱮᱫ ᱛᱤᱨᱞᱟᱹ ᱠᱚᱣᱟᱜ ᱢᱟᱹᱱ ᱤᱡᱽᱡᱚᱛ ᱪᱮᱛᱟᱱ ᱨᱮ ᱞᱚᱠᱟᱜᱷᱩᱴᱤ ᱠᱷᱳᱞ ᱠᱚ ᱮᱛᱚᱦᱚᱵ ᱠᱮᱫᱟ᱾ ᱵᱟᱹᱭ ᱵᱟᱹᱭᱛᱮ ᱥᱟᱥᱮᱛ ᱠᱚᱪᱞᱚᱱ ᱱᱟᱦᱟᱪᱟᱨ ᱵᱟᱹᱲᱛᱤ ᱤᱫᱤᱭᱮᱱᱟ᱾ ᱱᱚᱝᱠᱟᱱᱟᱜ ᱵᱟᱹᱲᱤᱡ ᱵᱤᱨᱩᱫᱽ ᱨᱮ ᱟᱵᱚᱨᱮᱱ ᱦᱩᱞᱜᱟᱹᱨᱤᱭᱟᱹ, ᱟᱵᱚᱨᱮᱱ ᱫᱤᱞᱜᱟᱹᱨᱤᱭᱟᱹ, ᱟᱵᱚᱨᱮᱱ ᱵᱤᱨ ᱵᱟᱱᱴᱟ ᱥᱤᱫᱩ ᱠᱟᱹᱱᱩ ᱛᱷᱤᱨ ᱵᱟᱝᱠᱤᱱ ᱛᱟᱦᱮᱸ ᱫᱟᱲᱮᱭᱟᱫᱟ᱾ ᱩᱱᱠᱤᱱᱟᱜ ᱢᱟᱭᱟᱢ ᱥᱤᱨ ᱥᱤᱨ ᱛᱮ ᱪᱷᱚᱱᱴᱟᱞ ᱨᱟᱠᱟᱵ, ᱪᱷᱚᱱᱴᱟᱞ ᱟᱬᱜᱚ ᱮᱛᱚᱦᱚᱵ ᱮᱱᱟ᱾ ᱩᱱᱠᱤᱱ ᱠᱤᱱ ᱜᱚᱴᱟ ᱠᱮᱫᱟ, ᱱᱚᱝᱠᱟᱱ ᱛᱤᱨᱞᱟᱹ ᱪᱮᱛᱟᱱ ᱱᱟᱦᱟᱪᱟᱨ, ᱟᱵᱚ ᱪᱮᱛᱟᱱ ᱨᱚᱰᱚᱡ ᱠᱚᱪᱞᱚᱱ ᱡᱩᱫᱤ ᱦᱩᱭ ᱤᱫᱤᱜᱼᱟ, ᱛᱟᱦᱞᱮ ᱠᱷᱟᱱ ᱟᱵᱚᱣᱟᱜ ᱚᱥᱛᱤᱛᱛᱚ ᱪᱮᱫ ᱦᱚᱸ ᱵᱟᱝ ᱛᱟᱦᱮᱱᱟ᱾ ᱚᱱᱟᱛᱮ ᱩᱱᱠᱤᱱ ᱠᱤᱱ ᱜᱚᱴᱟ ᱠᱮᱫᱟ, ᱱᱚᱣᱟ ᱵᱤᱨᱩᱫᱽ ᱨᱮ ᱯᱨᱚᱛᱤᱵᱟᱫ ᱨᱮᱱᱟᱜ ᱞᱟᱹᱠᱛᱤ ᱠᱟᱱᱟ᱾ ᱚᱱᱟᱛᱮ ᱩᱱᱠᱤᱱ 1855 ᱥᱟᱞ ᱨᱮᱱᱟᱜ ᱱᱚᱣᱟ 30ᱥᱮ ᱡᱩᱱ ᱦᱤᱞᱳᱜ ᱥᱟᱱᱟᱢ ᱠᱚ ᱟᱹᱛᱩ ᱟᱹᱛᱩ, ᱫᱤᱥᱚᱢ ᱫᱤᱥᱚᱢ ᱥᱟᱨᱡᱚᱢ ᱰᱟᱹᱨᱣᱟᱹᱜ ᱠᱩᱞ ᱠᱟᱛᱮ ᱱᱮᱣᱛᱟ ᱜᱤᱨᱟᱹ ᱠᱤᱱ ᱵᱷᱮᱡᱟ ᱠᱮᱫᱟ ᱡᱮ ᱱᱚᱣᱟ ᱵᱤᱨᱩᱫᱽ ᱨᱮ ᱟᱵᱚ ᱦᱩᱞ ᱵᱚᱱ ᱡᱟᱹᱨᱤᱭᱟ ᱥᱮ ᱞᱟᱹᱲᱦᱟᱹᱭᱟᱵᱚᱱ᱾ ᱢᱤᱫᱴᱟᱝ ᱡᱟᱹᱛᱤ ᱥᱮ ᱢᱤᱫᱴᱟᱝ ᱥᱚᱢᱟᱡᱽ ᱥᱮ ᱢᱤᱫᱴᱟᱝ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱛᱤᱱᱟᱹᱜ ᱱᱟᱦᱟᱪᱟᱨ ᱨᱚᱰᱚᱡ ᱠᱚᱪᱞᱚᱱ ᱦᱩᱭ ᱞᱮᱱᱠᱷᱟᱱ ᱱᱚᱝᱠᱟᱱᱟᱜ ᱢᱤᱫᱴᱟᱝ ᱯᱟᱱᱛᱷᱟ ᱠᱚ ᱟᱯᱱᱟᱨ ᱫᱟᱲᱮᱭᱟᱜᱼᱟ ᱥᱮ ᱱᱚᱝᱠᱟᱱᱟᱜ ᱯᱟᱱᱛᱷᱟ ᱠᱚ ᱦᱟᱛᱟᱣ ᱫᱟᱲᱮᱭᱟᱜᱼᱟ᱾ ᱱᱚᱰᱮ ᱠᱷᱚᱱ ᱟᱵᱚ ᱱᱚᱝᱠᱟᱱᱟᱜ ᱪᱤᱱᱛᱟᱹ ᱵᱷᱟᱵᱽᱱᱟ ᱞᱟᱹᱠᱛᱤ ᱠᱟᱱᱟ᱾ ᱛᱮᱦᱮᱧ ᱡᱟᱦᱟᱸᱭ ᱥᱤᱫᱩ ᱠᱟᱹᱱᱩ ᱪᱟᱸᱫᱽ ᱵᱷᱟᱭᱨᱳᱣᱟᱜ ᱠᱟᱛᱷᱟ ᱱᱚᱰᱮ ᱧᱟᱢ ᱮᱫᱟ ᱵᱚᱱ ᱟᱵᱚᱣᱟᱜ ᱱᱚᱣᱟ ᱦᱩᱞ ᱨᱮᱱᱟᱜ ᱱᱟᱜᱟᱢ ᱨᱮ, ᱛᱮᱦᱮᱧ ᱱᱚᱰᱮ ᱥᱩᱫᱷᱩ ᱩᱱᱠᱩ ᱥᱩᱢᱩᱝ ᱫᱚ ᱵᱟᱝ, ᱛᱮᱦᱮᱧ ᱱᱚᱣᱟ ᱞᱟᱹᱲᱦᱟᱹᱭ ᱨᱮ ᱯᱷᱩᱞᱳ ᱡᱷᱟᱱᱳ ᱛᱤᱨᱞᱟᱹ ᱠᱚᱦᱚᱸ ᱵᱟᱝ ᱠᱚ ᱛᱟᱭᱱᱚᱢ ᱞᱮᱱᱟ᱾ ᱡᱟᱦᱟᱸ ᱞᱮᱠᱟᱱᱟᱜ ᱥᱟᱯᱟᱵ, ᱵᱤᱱᱴᱤ, ᱴᱟᱸᱜᱟ, ᱫᱟᱛᱨᱚᱢ, ᱠᱟᱹᱴᱟᱹᱨᱤ, ᱥᱟᱱᱟᱢ ᱠᱚ ᱥᱟᱯᱟᱵ ᱟᱛᱮᱫ ᱩᱱᱠᱩ ᱦᱚᱸ ᱞᱟᱹᱲᱦᱟᱹᱭ ᱨᱮᱠᱚ ᱟᱬᱜᱚ ᱞᱮᱱᱟ᱾ ᱱᱚᱣᱟ ᱞᱟᱹᱲᱦᱟᱹᱭ ᱨᱮ ᱩᱱᱠᱩᱣᱟᱜ ᱵᱚᱛᱚᱨ ᱛᱟᱦᱮᱸ ᱠᱟᱱ ᱨᱮᱦᱚᱸ, ᱚᱱᱟ ᱠᱷᱚᱱ ᱡᱟᱹᱥᱛᱤ ᱵᱚᱛᱚᱨ ᱛᱟᱦᱮᱸ ᱠᱟᱱᱟ ᱟᱞᱮ ᱪᱮᱛᱟᱱ ᱨᱮ ᱤᱝᱨᱮᱡᱽ ᱡᱳᱛᱫᱟᱨ ᱡᱚᱢᱤᱫᱟᱨ ᱠᱚᱣᱟᱜ ᱱᱟᱦᱟᱪᱟᱨ ᱠᱚᱪᱞᱚᱱ ᱛᱮ ᱟᱞᱮᱭᱟᱜ ᱚᱥᱛᱤᱛᱛᱚ ᱜᱮ ᱵᱟᱝ ᱛᱟᱦᱮᱱᱟ᱾ ᱢᱤᱫ ᱫᱤᱱ ᱟᱞᱮ ᱱᱚᱣᱟ ᱟᱞᱮᱭᱟᱜ ᱱᱟᱜᱟᱢ ᱟᱨ ᱟᱜᱟᱢ ᱢᱮᱱᱛᱮ ᱪᱮᱫ ᱜᱮ ᱵᱟᱝ ᱛᱟᱦᱮᱱᱟ᱾ ᱚᱱᱟᱛᱮ ᱩᱱᱠᱩ 1855 ᱥᱟᱞ ᱨᱮ ᱱᱚᱣᱟ ᱦᱩᱞ ᱠᱚ ᱡᱟᱹᱨᱤ ᱞᱮᱫᱟ, ᱡᱟᱦᱟᱸ ᱨᱮᱫᱚ ᱦᱟᱡᱟᱨ ᱦᱟᱡᱟᱨ ᱞᱟᱠᱷ ᱢᱟᱹᱱᱢᱤᱭᱟᱜ ᱡᱤᱣᱤ ᱵᱟᱹᱛᱤ ᱤᱬᱤᱡ ᱞᱮᱱᱟ, ᱡᱟᱦᱟᱸ ᱨᱮᱫᱚ ᱢᱟᱭᱟᱢ ᱜᱟᱰᱟ ᱞᱤᱸᱜᱤ ᱞᱮᱱᱟ, ᱡᱟᱦᱟᱸ ᱨᱮ ᱤᱝᱨᱮᱡᱽ ᱠᱚᱣᱟᱜ ᱵᱟᱱᱫᱩᱠ ᱜᱩᱞᱤ ᱥᱮ ᱵᱟᱱᱫᱩᱠ ᱴᱩᱴᱤ ᱥᱟᱶ ᱥᱟᱨ ᱟᱹᱯᱟᱹᱲᱤ ᱨᱮᱱᱟᱜ ᱠᱳᱱᱳ ᱛᱩᱞᱚᱱᱟ ᱜᱮ ᱵᱟᱝ ᱦᱩᱭᱩᱜᱼᱟ᱾ ᱮᱱᱦᱚᱸ ᱪᱮᱫᱟᱜ ᱥᱤᱫᱩ ᱠᱟᱹᱱᱩ, ᱵᱤᱨᱥᱟ ᱢᱩᱱᱰᱟ, ᱪᱟᱸᱫᱽ ᱵᱷᱳᱭᱨᱚᱵ, ᱯᱷᱩᱞᱳ ᱡᱷᱟᱱᱩ ᱱᱚᱣᱟ ᱞᱟᱹᱲᱦᱟᱹᱭ ᱨᱮᱠᱚ ᱫᱚᱱ ᱠᱷᱟᱸᱫᱽᱞᱮ ᱞᱮᱱᱟ? ᱛᱮᱦᱮᱧ ᱡᱩᱫᱤ ᱟᱵᱚ ᱱᱚᱣᱟ ᱵᱚᱱ ᱦᱩᱫᱤᱥᱟ, ᱛᱮᱦᱮᱧ ᱡᱩᱫᱤ ᱟᱵᱚ ᱱᱤᱛ ᱨᱮᱱ ᱡᱟᱦᱟᱸᱭ ᱡᱮᱱᱟᱨᱮᱥᱚᱱ ᱠᱚ, ᱱᱤᱛ ᱨᱮᱱ ᱡᱟᱦᱟᱸ ᱢᱟᱹᱭ ᱵᱟᱹᱵᱩ ᱠᱚ, ᱱᱤᱛ ᱨᱮᱱ ᱥᱚᱢᱟᱡᱽ ᱥᱩᱥᱟᱹᱨᱤᱭᱟᱹ ᱠᱚ, ᱥᱚᱢᱟᱡᱽ ᱫᱚᱨᱚᱫᱤᱭᱟᱹ ᱫᱚᱠᱚ ᱡᱩᱫᱤ ᱱᱚᱣᱟ ᱵᱚᱱ ᱩᱭᱦᱟᱹᱨᱟ, ᱥᱟᱹᱨᱤᱜᱮ ᱠᱤ ᱟᱵᱚᱣᱟᱜ ᱢᱟᱭᱟᱢ ᱵᱟᱝ ᱞᱚᱞᱚᱜᱼᱟ? ᱥᱩᱫᱷᱩ ᱦᱩᱞ ᱢᱟᱱᱮ ᱢᱤᱫᱴᱤᱡ ᱵᱤᱫᱽᱫᱨᱳᱦᱚ ᱥᱮ ᱢᱤᱫᱴᱮᱡ ᱞᱟᱹᱲᱦᱟᱹᱭ ᱠᱟᱛᱷᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱞᱟᱹᱲᱦᱟᱹᱭ ᱢᱮᱱ ᱞᱮᱠᱷᱟᱱ ᱜᱮ ᱡᱮ ᱢᱤᱫᱴᱤᱡ ᱦᱩᱞ ᱦᱩᱭᱩᱜᱼᱟ ᱥᱮ ᱚᱱᱠᱟᱱᱟᱜ ᱫᱚ ᱵᱟᱝ ᱠᱟᱱᱟ᱾ ᱱᱚᱣᱟ ᱞᱟᱹᱲᱦᱟᱹᱭ ᱨᱮᱱᱟᱜ ᱠᱷᱟᱸᱫᱽᱨᱤ ᱥᱮ ᱱᱚᱣᱟ ᱨᱮᱱᱟᱜ ᱡᱟᱦᱟᱸ ᱢᱮᱱᱮᱛ, ᱱᱚᱣᱟ ᱫᱚ ᱟᱹᱰᱤ ᱵᱷᱮᱜᱟᱨ ᱜᱮᱭᱟ᱾ ᱛᱟᱦᱞᱮ ᱡᱩᱫᱤ ᱵᱚᱱ ᱢᱮᱱᱟ ᱞᱟᱹᱲᱦᱟᱹᱭ ᱢᱟᱱᱮ ᱜᱮ ᱡᱩᱫᱤ ᱵᱤᱫᱽᱫᱨᱳᱦᱚ ᱥᱮ ᱦᱩᱞ ᱠᱟᱱᱟ, ᱛᱟᱦᱞᱮ ᱠᱷᱟᱱ ᱢᱤᱫᱴᱮᱱ ᱜᱷᱟᱨᱚᱸᱡᱽ ᱨᱮ ᱡᱩᱫᱤ ᱞᱟᱹᱲᱦᱟᱹᱭ ᱦᱩᱭᱩᱜᱼᱟ, ᱚᱱᱟ ᱦᱚᱸᱛᱚ ᱵᱤᱫᱽᱫᱨᱳᱦᱚ ᱠᱟᱱᱟ᱾ ᱢᱮᱱᱠᱷᱟᱱ ᱵᱟᱝ, ᱱᱚᱣᱟ ᱫᱚ ᱦᱩᱭᱩᱜ ᱠᱟᱱᱟ ᱢᱤᱫᱴᱤᱡ ᱢᱩᱥᱴᱤᱢᱮᱭᱚ, ᱢᱤᱫᱴᱮᱱ ᱜᱷᱟᱨᱚᱸᱡᱽ ᱪᱮᱛᱟᱱ ᱨᱮ ᱡᱟᱦᱟᱸ ᱟᱱᱟᱴ ᱥᱤᱨᱡᱟᱹᱜ ᱠᱟᱱᱟ, ᱚᱱᱟ ᱫᱚ ᱦᱩᱞ ᱵᱟᱝ ᱦᱩᱭ ᱫᱟᱲᱮᱭᱟᱜᱼᱟ᱾ ᱡᱟᱦᱟᱸ ᱫᱚ ᱢᱤᱫᱴᱟᱝ ᱡᱟᱹᱛᱤ, ᱢᱤᱫᱴᱟᱝ ᱜᱟᱛᱟᱠ ᱨᱮᱱ ᱢᱟᱹᱱᱢᱤ ᱪᱮᱛᱟᱱ ᱨᱮ ᱠᱚᱰᱚᱡ ᱨᱚᱰᱚᱡ ᱠᱚᱪᱞᱚᱱ, ᱱᱟᱦᱟᱪᱟᱨ, ᱥᱤᱭᱟᱹ ᱡᱟᱹᱨᱤ ᱠᱚᱪᱞᱚᱱ ᱛᱮ ᱢᱟᱹᱱᱢᱤ ᱠᱚ ᱡᱮᱨᱵᱟᱨ ᱪᱟᱵᱟᱜ ᱠᱟᱱᱟ᱾ ᱡᱟᱦᱟᱸ ᱨᱮᱫᱚ ᱥᱤᱧ ᱧᱤᱫᱟᱹ ᱛᱤᱨᱞᱟᱹ ᱠᱚᱣᱟᱜ ᱜᱚᱜᱚ ᱟᱧᱪᱟᱨ ᱠᱚᱲᱟᱢ ᱪᱮᱛᱟᱱ ᱨᱮ ᱠᱷᱚᱱ ᱦᱟᱹᱥᱩᱨᱚᱜ ᱠᱟᱱᱟ, ᱡᱟᱦᱟᱸ ᱨᱮᱫᱚ ᱩᱱᱠᱩᱣᱟᱜ ᱢᱟᱹᱱ ᱤᱡᱽᱡᱚᱛ ᱢᱮᱱᱛᱮ ᱪᱮᱫ ᱜᱮ ᱵᱟᱝ ᱛᱟᱦᱮᱱ ᱠᱟᱱᱟ᱾ ᱱᱚᱝᱠᱟᱱᱟᱜ ᱚᱠᱛᱚ ᱨᱮ ᱥᱤᱫᱷᱩ ᱠᱟᱹᱱᱦᱩ ᱞᱮᱠᱟᱱ ᱵᱤᱨ ᱵᱟᱭᱟᱨᱟᱜ ᱦᱚᱦᱚᱛᱮ ᱱᱚᱣᱟ ᱦᱩᱞ ᱦᱩᱭ ᱞᱮᱱᱟ᱾ ᱚᱱᱟ ᱦᱩᱞ ᱜᱮ, ᱚᱱᱟ ᱦᱩᱞ ᱨᱮ ᱤᱝᱨᱮᱡᱽ ᱵᱤᱨᱩᱫᱟᱜ ᱜᱩᱞᱤ ᱵᱟᱹᱨᱩᱫ ᱛᱮ ᱥᱤᱫᱷᱩᱭ ᱡᱤᱣᱤ ᱵᱟᱹᱛᱤ ᱤᱲᱤᱡ ᱞᱮᱱᱟ ᱟᱨ ᱠᱟᱹᱱᱦᱩ ᱫᱚᱠᱚ ᱯᱷᱟᱹᱥᱤ ᱞᱮᱫᱮᱭᱟ᱾ ᱟᱵᱚ ᱵᱚᱱ ᱵᱟᱲᱟᱭᱟ ᱠᱚᱢ ᱵᱮᱥᱤ ᱡᱚᱛᱚ ᱜᱮ ᱡᱮ ᱦᱩᱞ ᱨᱮᱱᱟᱜ ᱱᱟᱜᱟᱢ ᱥᱮ ᱦᱩᱞ ᱫᱚ ᱪᱮᱫᱟᱜ ᱠᱟᱱᱟ᱾ ᱮᱱᱛᱮ ᱨᱮᱦᱚᱸᱧ ᱢᱮᱱᱟ, ᱱᱤᱛᱟᱜ ᱡᱩᱜᱽ ᱨᱮ ᱥᱮ ᱱᱤᱛ ᱟᱵᱚᱣᱟᱜ ᱡᱟᱦᱟᱸ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱩᱫᱤ ᱡᱟᱦᱟᱸᱭ ᱠᱚ ᱦᱩᱞ ᱨᱮᱱᱟᱜ ᱵᱟᱨᱮᱛᱮ ᱥᱮ ᱦᱩᱞ ᱨᱮᱱᱟᱜ ᱛᱮᱛᱮᱫ ᱪᱮᱫ ᱠᱟᱱᱟ, ᱦᱩᱞ ᱨᱮᱱᱟᱜ ᱵᱤᱥᱚᱭ ᱵᱚᱥᱛᱩ ᱜᱮ ᱵᱟᱝ ᱪᱮᱫ ᱠᱟᱱᱟ, ᱪᱮᱫᱟᱜ ᱜᱮ ᱵᱟᱝ ᱦᱩᱞ ᱦᱩᱭ ᱞᱮᱱᱟ, ᱱᱚᱣᱟ ᱡᱩᱫᱤ ᱱᱤᱛ ᱦᱚᱸ ᱵᱟᱵᱚᱱ ᱵᱟᱲᱟᱭᱟ, ᱩᱱᱠᱩ ᱫᱚᱧ ᱢᱮᱛᱟ ᱠᱚᱣᱟ, ᱟᱯᱲᱮ ᱛᱮ ᱟᱯᱮ ᱠᱩᱞᱤᱜ ᱯᱮ᱾ ᱪᱮᱫᱟᱜ ᱟᱯᱮ ᱛᱮᱦᱮᱧ ᱱᱚᱣᱟ ᱦᱩᱞ ᱨᱮᱱᱟᱜ ᱛᱮᱛᱮᱫ ᱥᱮ ᱦᱩᱞ ᱜᱮ ᱵᱟᱝ ᱪᱮᱫ ᱠᱟᱱᱟ, ᱱᱚᱣᱟ ᱱᱤᱛ ᱦᱚᱸ ᱵᱟᱯᱮ ᱵᱩᱡᱽ ᱫᱟᱲᱮ ᱟᱠᱟᱫᱟ? ᱡᱟᱦᱟᱸ ᱦᱚᱛᱮᱡ ᱛᱮ ᱟᱵᱚ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱚᱭ ᱪᱤᱨ ᱥᱮ ᱡᱚᱭ ᱨᱮᱱᱟᱜ ᱠᱟᱛᱷᱟ ᱵᱚᱱ ᱢᱮᱱ ᱫᱟᱲᱮᱭᱟᱜ ᱠᱟᱱᱟ ᱥᱮ ᱚᱱᱟ ᱵᱚᱱ ᱨᱟᱣᱟᱣ ᱫᱟᱲᱮᱭᱟᱜ ᱠᱟᱱᱟ, ᱚᱱᱟ ᱫᱚ ᱚᱠᱚᱭ ᱠᱷᱟᱹᱛᱤᱨ ᱛᱮ? ᱚᱱᱟ ᱫᱚ ᱚᱠᱚᱭ ᱠᱷᱟᱹᱛᱤᱨ ᱛᱮ? ᱛᱟᱦᱞᱮ ᱩᱱᱠᱩ ᱠᱚᱣᱟᱜ ᱮᱱᱮᱢ, ᱩᱱᱠᱩ ᱠᱚᱣᱟᱜ ᱚᱵᱚᱫᱟᱱ, ᱩᱱᱠᱩ ᱠᱚᱣᱟᱜ ᱜᱩᱱ ᱢᱚᱦᱤᱢᱟᱢ ᱡᱩᱫᱤ ᱛᱮᱦᱮᱧ ᱵᱟᱝ ᱵᱚᱱ ᱩᱭᱦᱟᱹᱨ ᱫᱟᱲᱮᱭᱟᱜᱼᱟ, ᱛᱟᱦᱞᱮ ᱠᱷᱟᱱ ᱚᱠᱟ ᱞᱮᱠᱟᱱ ᱢᱟᱹᱱᱢᱤ ᱠᱟᱱᱟ ᱵᱚᱱ ᱟᱵᱚ ᱫᱚ? 30ᱮ ᱡᱩᱱ ᱦᱩᱞ ᱢᱟᱦᱟ ᱨᱮᱱᱟᱜ ᱠᱟᱛᱷᱟ ᱞᱟᱹᱭ ᱞᱮᱠᱷᱟᱱ ᱟᱹᱰᱤ ᱜᱮ ᱢᱟᱨᱟᱝᱟ, ᱢᱮᱱᱠᱷᱟᱱ ᱠᱚᱢ ᱵᱮᱥᱤ ᱥᱟᱱᱟᱢ ᱜᱮᱵᱚᱱ ᱵᱟᱲᱟᱭᱟ᱾ ᱚᱱᱟ ᱛᱚ ᱤᱧ ᱫᱚ ᱚᱱᱟ ᱤᱫᱤ ᱠᱟᱛᱮ ᱟᱨ ᱡᱟᱹᱥᱛᱤ ᱫᱚ ᱵᱟᱹᱧ ᱵᱤᱪᱷᱱᱟᱹᱣ ᱮᱫᱟ ᱥᱮ ᱵᱟᱹᱧ ᱞᱟᱹᱭ ᱮᱫᱟ᱾ ᱟᱹᱰᱤ ᱦᱚᱲ ᱜᱮ ᱱᱚᱣᱟ ᱤᱫᱤ ᱠᱟᱛᱮ ᱫᱚᱵᱚᱱ ᱵᱟᱲᱟᱭᱟ᱾ ᱛᱚ ᱱᱚᱜᱼᱚᱭ ᱡᱮ ᱤᱝᱨᱮᱡᱽ ᱠᱚ ᱦᱚᱸᱜᱼᱚᱭ ᱡᱮ ᱡᱚᱢᱤᱫᱟᱨ ᱠᱚ, ᱦᱚᱸᱜᱼᱚᱭ ᱡᱮ ᱡᱳᱨ ᱡᱩᱞᱩᱢ ᱠᱟᱛᱮ ᱟᱵᱚ ᱪᱮᱛᱟᱱ ᱡᱟᱦᱟᱸ ᱚᱛᱛᱟᱪᱟᱨ, ᱱᱟᱦᱟᱪᱟᱨ, ᱨᱚᱰᱚᱡ ᱠᱚᱪᱞᱚᱱ ᱠᱚ ᱪᱟᱞᱟᱣᱮᱫ ᱛᱟᱦᱮᱸᱫ, ᱱᱚᱣᱟ ᱵᱤᱨᱩᱫᱽ ᱨᱮ ᱠᱚᱲᱟᱢ ᱚᱰᱟᱣ ᱠᱟᱛᱮ ᱩᱱᱠᱩᱣᱟᱜ ᱥᱮᱸᱜᱮᱞ ᱴᱩᱴᱤ ᱥᱟᱢᱟᱝ ᱨᱮ ᱟᱹᱠᱤᱱᱟᱜ ᱠᱚᱲᱟᱢ ᱠᱤᱱ ᱟᱲᱟᱣ ᱞᱮᱫᱟ, ᱡᱟᱦᱟᱸ ᱛᱮᱫᱚ ᱩᱱᱠᱤᱱᱟᱜ ᱠᱚᱲᱟᱢ ᱯᱟᱸᱡᱽᱨᱟ ᱜᱩᱞᱤᱛᱮ ᱡᱷᱟᱸᱡᱽᱨᱟᱜ ᱠᱟᱱ ᱨᱮᱦᱚᱸ ᱵᱚᱛᱚᱨ ᱵᱟᱝᱠᱤᱱ ᱟᱴᱠᱟᱨ ᱞᱮᱫᱟ᱾ ᱪᱮᱫᱟᱜ? ᱥᱩᱫᱷᱩ ᱡᱤᱣᱤ ᱠᱷᱚᱱ ᱦᱚᱸ ᱵᱟᱹᱲᱛᱤ ᱵᱚᱛᱚᱨᱟᱱ ᱡᱤᱱᱤᱥ ᱛᱟᱦᱮᱸ ᱠᱟᱱᱟ ᱛᱤᱨᱞᱟᱹ ᱪᱮᱛᱟᱱ ᱱᱟᱦᱟᱪᱟᱨ᱾ ᱵᱷᱤᱴᱟᱹ, ᱢᱟᱴᱤ, ᱦᱟᱥᱟ, ᱫᱷᱩᱲᱤ ᱥᱟᱱᱟᱢ ᱠᱷᱚᱱ ᱠᱚ ᱨᱮᱡ ᱵᱷᱩᱲᱩᱡ ᱮᱫ ᱵᱚᱱᱟ᱾ ᱱᱚᱣᱟ ᱠᱷᱚᱱ ᱟᱨ ᱵᱚᱛᱚᱨᱟᱱ ᱫᱚ ᱵᱟᱹᱱᱩᱜᱼᱟ᱾ ᱩᱱᱠᱤᱱ ᱠᱤᱱ ᱢᱮᱱ ᱞᱮᱫᱟ, "ᱡᱤᱣᱤ ᱛᱟᱦᱮᱱ ᱵᱷᱳᱨ ᱞᱟᱹᱲᱦᱟᱹᱭᱟᱹᱧ᱾" ᱟᱨ ᱱᱚᱣᱟ ᱞᱟᱹᱲᱦᱟᱹᱭ ᱨᱮ ᱦᱟᱡᱟᱨ ᱦᱟᱡᱟᱨ ᱦᱚᱲ ᱦᱚᱸᱠᱚ ᱥᱮᱴᱮᱨ ᱞᱮᱱᱟ᱾ ᱛᱮᱦᱮᱧᱟᱜ ᱡᱩᱫᱤ ᱱᱚᱣᱟ ᱥᱟᱫᱷᱤᱱ ᱵᱷᱟᱨᱚᱛ ᱨᱮ ᱛᱤᱸᱜᱩ ᱠᱟᱛᱮᱫ, ᱞᱟᱹᱭ ᱠᱟᱛᱮᱫ, ᱫᱩᱣᱟᱹᱨ ᱫᱩᱣᱟᱹᱨ ᱞᱟᱹᱭ ᱠᱟᱛᱮᱫ ᱦᱚᱸ ᱛᱮᱦᱮᱧ ᱱᱚᱝᱠᱟᱱᱟᱜ ᱟᱸᱫᱳᱲ ᱨᱮ ᱵᱟᱝ ᱠᱚ ᱥᱮᱴᱮᱨᱚᱜᱼᱟ, ᱱᱚᱝᱠᱟᱱᱟᱜ ᱟᱸᱫᱳᱲ ᱨᱮ ᱵᱟᱵᱚᱱ ᱧᱮᱞ ᱧᱟᱢ ᱠᱚᱣᱟ᱾ ᱪᱮᱫᱟᱜ? ᱛᱮᱦᱮᱧ ᱟᱵᱚᱣᱟᱜ ᱡᱩᱢᱤᱫ ᱚᱠᱟᱨᱮ? ᱮᱱᱦᱤᱞᱳᱜ ᱥᱤᱫᱩ ᱠᱟᱹᱱᱩ ᱵᱟᱨᱭᱟ ᱵᱤᱨ ᱵᱟᱱᱴᱟᱣᱟᱜ ᱦᱚᱦᱚᱛᱮ ᱦᱟᱡᱟᱨ ᱦᱟᱡᱟᱨ ᱦᱚᱲ ᱡᱟᱦᱟᱸ ᱨᱮᱠᱚ ᱡᱚᱢᱟᱭᱮᱛ ᱞᱮᱱᱟ, ᱡᱟᱦᱟᱸ ᱨᱮ ᱢᱤᱫ ᱚᱠᱠᱚᱵᱚᱫᱽᱫᱷᱚ ᱠᱟᱛᱮᱫ ᱟᱠᱚ ᱠᱚ ᱞᱟᱹᱲᱦᱟᱹᱭ ᱞᱮᱫᱟ, ᱚᱱᱟ ᱞᱟᱹᱲᱦᱟᱹᱭ ᱨᱮᱱᱟᱜ ᱯᱷᱚᱞ ᱜᱮ ᱱᱚᱣᱟ 30ᱥᱮ ᱡᱩᱱ᱾ ᱢᱮᱱᱠᱷᱟᱱ ᱚᱱᱟ 30ᱥᱮ ᱡᱩᱱ ᱥᱟᱹᱫᱷᱤᱱ ᱨᱮᱱᱟᱜ ᱫᱟᱱᱟᱝ ᱨᱮ ᱡᱟᱦᱟᱸ ᱠᱟᱛᱷᱟ ᱢᱮᱱᱟᱜᱼᱟ, ᱥᱟᱹᱫᱷᱤᱱ ᱨᱮᱱᱟᱜ ᱫᱟᱱᱟᱝ ᱨᱮ ᱡᱟᱦᱟᱸ ᱛᱤᱱᱟᱹᱜ ᱢᱮᱫ ᱫᱟᱜ ᱡᱚᱨᱚ ᱟᱠᱟᱱᱟ, ᱢᱟᱭᱟᱢ ᱞᱤᱸᱜᱤ ᱟᱠᱟᱱᱟ, ᱚᱱᱟ ᱜᱮ ᱦᱩᱭᱩᱜ ᱠᱟᱱᱟ ᱱᱚᱣᱟ 30ᱥᱟ ᱡᱩᱱ ᱦᱩᱞ ᱢᱟᱦᱟ᱾ ᱚᱱᱟᱛᱮ ᱱᱚᱣᱟ 30ᱥᱟ ᱡᱩᱱ ᱦᱩᱞ ᱢᱟᱦᱟ ᱫᱚ ᱩᱱᱠᱩ ᱥᱚᱨᱚᱱ ᱠᱚ ᱞᱟᱹᱜᱤᱫ, ᱩᱱᱠᱩ ᱩᱭᱦᱟᱹᱨ ᱠᱚ ᱞᱟᱹᱜᱤᱫ, ᱮᱱ ᱦᱤᱞᱳᱜ ᱟᱜ ᱠᱟᱛᱷᱟ, ᱵᱷᱚᱜᱽᱱᱟᱰᱤ ᱨᱮᱱᱟᱜ ᱠᱟᱛᱷᱟ, ᱥᱤᱫᱩ ᱠᱟᱹᱱᱩ ᱯᱷᱩᱞᱳ ᱡᱷᱟᱱᱚᱣᱟᱜ ᱠᱟᱛᱷᱟ, ᱟᱨᱦᱚᱸ ᱛᱤᱨᱞᱟᱹ ᱠᱚᱣᱟᱜ ᱠᱟᱛᱷᱟ, ᱛᱤᱱᱟᱹᱜ ᱛᱤᱱᱟᱹᱜ ᱜᱤᱫᱽᱨᱟᱹ ᱠᱚ ᱴᱩᱣᱟᱹᱨ ᱟᱠᱟᱱᱟ, ᱛᱤᱱᱟᱹᱜ ᱛᱤᱱᱟᱹᱜ ᱮᱨᱟ ᱠᱚᱣᱟᱜ ᱥᱟᱝᱠᱷᱟ ᱥᱤᱸᱫᱩᱨ ᱢᱩᱪᱷᱟᱹᱣ ᱟᱠᱟᱱᱟ, ᱚᱱᱟ ᱠᱟᱛᱷᱟ ᱩᱭᱦᱟᱹᱨ ᱨᱮᱱᱟᱜ ᱫᱤᱱ ᱜᱮ ᱦᱩᱭᱩᱜ ᱠᱟᱱᱟ ᱛᱮᱦᱮᱧ ᱱᱚᱣᱟ ᱜᱟᱯᱟᱱᱟᱜ ᱱᱚᱣᱟ 30ᱥᱟ ᱡᱩᱱ ᱦᱩᱞ ᱢᱟᱦᱟ ᱫᱚ᱾ ᱱᱚᱣᱟ ᱫᱚ ᱦᱩᱭᱩᱜ ᱠᱟᱱᱟ ᱱᱟᱜᱟᱢ ᱨᱮᱱᱟᱜ ᱠᱟᱛᱷᱟ ᱦᱩᱭᱱᱟ, ᱦᱩᱞ ᱨᱮᱱᱟᱜ ᱱᱟᱜᱟᱢ, ᱦᱩᱞ ᱢᱟᱦᱟ ᱨᱮᱱᱟᱜ ᱱᱟᱜᱟᱢ᱾ ᱢᱮᱱᱠᱷᱟᱱ ᱟᱜᱟᱢ, ᱦᱩᱞ ᱨᱮᱱᱟᱜ ᱱᱟᱜᱟᱢ ᱫᱤᱥᱟᱹ ᱠᱟᱛᱮ ᱟᱜᱟᱢ ᱦᱚᱸᱛᱚ ᱩᱭᱦᱟᱹᱨ ᱦᱩᱭᱩᱜᱼᱟ᱾ ᱢᱮᱱᱠᱷᱟᱱ ᱱᱤᱛᱚᱜ ᱟᱜᱟᱢ ᱩᱭᱦᱟᱹᱨ ᱞᱮᱠᱟᱱᱟᱜ ᱚᱠᱛᱚ ᱟᱹᱰᱤ ᱟᱹᱰᱤ ᱠᱚᱢ ᱧᱮᱞᱚᱜ ᱠᱟᱱᱟ᱾ ᱛᱮᱦᱮᱧ ᱡᱩᱫᱤ ᱟᱵᱚ ᱫᱚᱲᱦᱟ ᱜᱟᱨᱛᱮ ᱦᱩᱞ ᱞᱟᱜᱟᱣ ᱵᱚᱱᱟ ᱥᱮ ᱞᱟᱹᱲᱦᱟᱹᱭ ᱞᱟᱜᱟᱣ ᱵᱚᱱᱟ, ᱛᱟᱦᱞᱮ ᱠᱷᱟᱱ ᱮᱠᱚᱛᱟ ᱮᱠᱟᱞ ᱜᱮ ᱞᱟᱹᱠᱛᱤᱜ ᱠᱟᱱᱟ᱾ ᱟᱨ ᱛᱮᱦᱮᱧ ᱟᱵᱚ ᱚᱠᱟ ᱠᱚ ᱵᱤᱨᱩᱫᱽ ᱨᱮ ᱦᱩᱞ ᱞᱮᱠᱷᱟᱱ ᱥᱮ ᱞᱟᱹᱲᱦᱟᱹᱭ ᱞᱮᱠᱷᱟᱱ ᱟᱵᱚᱣᱟᱜ 30 ᱡᱩᱱ ᱨᱮᱱᱟᱜ ᱡᱟᱦᱟᱸ ᱡᱚᱛᱷᱟᱛ ᱥᱮ 30 ᱡᱩᱱ ᱨᱮᱱᱟᱜ ᱡᱟᱦᱟᱸ ᱡᱚᱥ, ᱜᱩᱱ ᱢᱚᱦᱤᱢᱟ, ᱚᱱᱟ ᱯᱩᱨᱩᱱᱚᱜᱼᱟ? ᱡᱟᱦᱟᱸᱭ ᱠᱚ 30 ᱡᱩᱱ ᱦᱩᱞ ᱢᱟᱦᱟ ᱥᱮ 1855 ᱥᱟᱞ ᱨᱮ ᱢᱟᱭᱟᱢ ᱠᱚ ᱞᱤᱸᱜᱤ ᱞᱮᱫᱟ, ᱡᱤᱣᱤ ᱠᱚ ᱟᱞᱟᱭ ᱞᱮᱫᱟ, ᱩᱱᱠᱩᱣᱟᱜ ᱡᱟᱦᱟᱸ ᱚᱱᱟ ᱠᱟᱹᱢᱤ ᱥᱟᱨᱛᱷᱚᱠᱚᱜᱼᱟ ᱢᱮᱱᱛᱤᱧ ᱢᱚᱱᱮᱭᱟ᱾ ᱢᱮᱱᱠᱷᱟᱱ ᱱᱚᱰᱮ ᱡᱟᱦᱟᱸ ᱢᱤᱫᱴᱮᱱ ᱦᱮᱰᱞᱟᱭᱤᱱ ᱨᱮᱜᱮ ᱢᱮᱱᱟᱜᱼᱟ ᱡᱮ ᱦᱩᱞ ᱢᱟᱦᱟ ᱫᱚ ᱵᱷᱩᱞ ᱢᱟᱦᱟ ᱢᱮᱱᱛᱮ ᱦᱚᱸᱵᱚᱱ ᱢᱟᱱᱟᱣ ᱮᱫᱟ ᱥᱮ ᱪᱮᱫ? ᱱᱤᱛᱟᱜ ᱚᱠᱛᱚ ᱨᱮ ᱡᱩᱫᱤ ᱵᱚᱱ ᱢᱮᱱᱟ, ᱥᱟᱹᱨᱤ ᱜᱮ ᱛᱚ ᱦᱩᱞ ᱢᱟᱦᱟ ᱨᱮ ᱱᱚᱣᱟ ᱫᱚ ᱢᱤᱫᱴᱤᱡ ᱵᱷᱩᱞ ᱢᱟᱦᱟ ᱢᱟᱱᱟᱜ ᱠᱟᱱᱟ᱾ ᱡᱟᱦᱟᱸ ᱚᱠᱛᱚ ᱨᱮ ᱟᱵᱚᱣᱟᱜ ᱡᱟᱦᱟᱸ ᱢᱟᱱᱟᱣ ᱞᱟᱹᱠᱛᱤ ᱠᱟᱱᱟ, ᱚᱱᱠᱟᱱᱟᱜ ᱪᱤᱛᱟᱹᱨ ᱵᱟᱝ ᱧᱮᱞᱚᱜ ᱠᱟᱱᱟ᱾ ᱛᱮᱦᱮᱧ ᱯᱷᱮᱥᱵᱩᱠ, ᱦᱳᱣᱟᱴᱥᱮᱯ, ᱛᱮᱦᱮᱧ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱚᱠᱟ ᱨᱮᱫᱚ ᱚᱨᱠᱮᱥᱴᱟᱨ, ᱚᱠᱟ ᱨᱮᱫᱚ ᱪᱷᱟᱯᱚᱞ᱾ ᱞᱟᱦᱟ ᱨᱮᱜᱤᱧ ᱞᱟᱹᱭ ᱠᱮᱫᱟ, ᱱᱚᱣᱟ ᱫᱚ ᱢᱤᱫᱴᱤᱡ ᱥᱳᱠ ᱯᱟᱞᱚᱱ ᱫᱤᱱ ᱠᱟᱱᱟ᱾ ᱛᱮᱦᱮᱧ ᱩᱱᱠᱩ ᱩᱭᱦᱟᱹᱨ ᱵᱷᱟᱵᱽᱱᱟ ᱨᱮᱱᱟᱜ ᱫᱤᱱ ᱠᱟᱱᱟ, ᱩᱱᱠᱩᱣᱟᱜ ᱥᱟᱱᱛᱤ, ᱩᱱᱠᱩᱣᱟᱜ ᱡᱟᱦᱟᱸ ᱟᱛᱛᱟ ᱥᱟᱱᱛᱤ ᱞᱟᱹᱜᱤᱫ ᱢᱤᱫᱴᱤᱱ ᱥᱚᱨᱚᱱ ᱨᱮᱱᱟᱜ ᱢᱤᱫᱴᱤᱡ ᱫᱤᱱ ᱠᱟᱱᱟ᱾ ᱱᱚᱝᱠᱟᱱᱟᱜ ᱫᱤᱱ ᱨᱮ ᱨᱟᱹᱥᱠᱟᱹ ᱪᱮᱫᱟᱜ? ᱛᱮᱦᱮᱧ ᱡᱩᱫᱤ ᱟᱵᱚ ᱠᱩᱠᱞᱤ ᱦᱩᱭᱩᱜᱼᱟ, ᱛᱮᱦᱮᱧ ᱡᱩᱫᱤ ᱵᱷᱟᱸᱰᱟᱱ ᱚᱲᱟᱜ ᱨᱮ ᱮᱱᱮᱡ ᱥᱮᱨᱮᱧ ᱵᱚᱠᱥ ᱪᱷᱟᱯᱚᱞ ᱟᱛᱮᱫ ᱦᱩᱭᱩᱜᱼᱟ, ᱱᱚᱣᱟ ᱫᱚ ᱚᱠᱟ ᱞᱮᱠᱟᱱᱟᱜ ᱠᱟᱱᱟ? ᱵᱷᱟᱸᱰᱟᱱ ᱚᱲᱟᱜ ᱨᱮᱫᱚ ᱚᱠᱟ ᱞᱮᱠᱟᱱᱟᱜ ᱟᱹᱨᱤᱛᱮ ᱵᱷᱟᱸᱰᱟᱱ ᱯᱟᱨᱚᱢ ᱦᱩᱭᱩᱜᱼᱟ, ᱚᱱᱠᱟ ᱜᱮ ᱚᱸᱰᱮ ᱠᱚᱨᱟᱣ ᱞᱟᱹᱠᱛᱤ᱾ ᱴᱷᱤᱠ ᱱᱚᱣᱟ ᱦᱚᱸ ᱱᱚᱝᱠᱟ, ᱦᱩᱞ ᱢᱟᱦᱟ ᱨᱮᱦᱚᱸ ᱦᱩᱞ ᱨᱮᱱᱟᱜ ᱛᱮᱛᱮᱫ ᱜᱮ ᱵᱟᱝ ᱪᱮᱫ ᱠᱟᱱᱟ, ᱚᱱᱟ ᱡᱟᱦᱟᱸᱭ ᱵᱩᱡᱽ ᱟᱠᱟᱫᱟᱭ, ᱩᱱᱤ ᱫᱚ ᱛᱤᱥ ᱦᱚᱸ ᱱᱚᱝᱠᱟᱱᱟᱜ ᱠᱟᱹᱢᱤ ᱵᱟᱭ ᱥᱟᱵ ᱥᱩᱨᱟ᱾ ᱛᱮᱦᱮᱧ ᱡᱟᱦᱟᱸ ᱧᱮᱞᱚᱜ ᱠᱟᱱᱟ, ᱯᱟᱢᱯᱞᱮᱴ ᱠᱚ ᱦᱳᱣᱟᱴᱥᱮᱯ, ᱯᱷᱮᱥᱵᱩᱠ ᱨᱮ ᱟᱹᱪᱩᱨᱚᱜ ᱠᱟᱱᱟ, ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱱᱚᱣᱟ ᱫᱚ ᱟᱹᱰᱤ ᱵᱟᱹᱲᱤᱡ ᱢᱤᱫᱴᱮᱱ ᱚᱨᱥᱚᱝ ᱯᱟᱲᱟᱜ ᱠᱟᱱᱟ᱾ ᱛᱟᱦᱞᱮ ᱟᱵᱚ ᱡᱟᱦᱟᱸᱭ ᱵᱤᱨ ᱵᱟᱱᱴᱟ ᱵᱚᱱ ᱧᱩᱢᱮᱫ ᱠᱚᱣᱟ, ᱥᱩᱫᱷᱩ ᱠᱤ ᱧᱩᱢ ᱥᱩᱢᱩᱝ ᱜᱮ? ᱟᱵᱚ ᱚᱱᱛᱚᱨ ᱢᱟᱹᱪᱤ ᱨᱮ ᱟᱵᱚ ᱛᱤᱥ ᱦᱚᱸ ᱴᱷᱟᱶ ᱵᱟᱵᱚᱱ ᱮᱢ ᱟᱠᱟᱫ ᱠᱚᱣᱟ, ᱛᱤᱥ ᱦᱚᱸ ᱩᱱᱠᱩ ᱞᱟᱹᱜᱤᱫ ᱢᱚᱱᱮ ᱵᱟᱝ ᱞᱚ ᱟᱠᱟᱱᱟ, ᱛᱤᱥ ᱦᱚᱸ ᱩᱱᱠᱩ ᱞᱟᱹᱜᱤᱫ ᱢᱟᱭᱟᱝ ᱵᱟᱝ ᱦᱮᱰᱮᱡ ᱟᱠᱟᱱᱟ᱾ ᱛᱮᱦᱮᱧ ᱚᱱᱟ ᱠᱚ ᱩᱭᱦᱟᱹᱨ ᱨᱮᱱᱟᱜ ᱫᱤᱱ ᱠᱟᱱᱟ᱾ ᱛᱮᱦᱮᱧ ᱡᱟᱦᱟᱸ ᱨᱮ ᱯᱷᱩᱴᱵᱚᱞ ᱦᱩᱭᱩᱜ ᱠᱟᱱᱟ, ᱡᱟᱦᱟᱸ ᱨᱮ ᱚᱨᱠᱮᱥᱴᱟᱨ, ᱪᱷᱟᱯᱚᱨ ᱪᱷᱟᱯᱲᱤ ᱮᱱᱮᱡ ᱦᱩᱭᱩᱜ ᱠᱟᱱᱟ, ᱱᱚᱣᱟ ᱠᱚ ᱠᱤ ᱟᱫᱚ ᱞᱟᱹᱠᱛᱤ ᱠᱟᱱᱟ? ᱱᱚᱣᱟ ᱫᱚ ᱤᱧᱟᱹᱜ ᱢᱮᱱ ᱛᱮᱫᱚ ᱵᱟᱝ ᱠᱟᱱᱟ᱾ ᱛᱤᱱᱟᱹᱜ ᱜᱟᱱ ᱡᱚᱛᱷᱟᱛᱟ ᱢᱮᱱᱛᱮ, ᱚᱱᱟ ᱫᱚ ᱟᱯᱮ ᱜᱮ ᱵᱤᱪᱟᱹᱨ ᱛᱟᱵᱚᱱ ᱯᱮ᱾ ᱛᱮᱦᱮᱧ ᱡᱩᱫᱤ ᱱᱚᱣᱟ ᱠᱚ ᱴᱮᱠᱟᱣ ᱫᱟᱨᱟᱢ ᱠᱟᱛᱮ ᱡᱩᱫᱤ ᱟᱵᱚ ᱞᱟᱦᱟᱜ ᱞᱟᱜᱟᱣ ᱵᱚᱱᱟ, ᱛᱟᱦᱞᱮ ᱠᱷᱟᱱ ᱵᱟᱧᱪᱟᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱥᱮᱪᱮᱫᱚᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱟᱨ ᱚᱫᱷᱤᱠᱟᱨ ᱞᱟᱹᱜᱤᱫ ᱞᱟᱹᱲᱦᱟᱹᱭ ᱞᱟᱜᱟᱣ ᱵᱚᱱᱟ, ᱱᱤᱨᱟᱞᱟ ᱱᱤᱯᱷᱩᱴ ᱵᱷᱟᱵᱽᱛᱮ ᱵᱟᱧᱪᱟᱜ ᱞᱟᱹᱜᱤᱫ ᱛᱮ ᱞᱟᱹᱲᱦᱟᱹᱭ ᱞᱟᱜᱟᱣ ᱵᱚᱱᱟ᱾ ᱵᱟᱧᱪᱟᱜ ᱞᱟᱹᱜᱤᱫ ᱞᱟᱹᱲᱦᱟᱹᱭ ᱚᱠᱟ ᱞᱮᱠᱟ ᱵᱚᱱ ᱞᱟᱹᱲᱦᱟᱹᱭᱟ? ᱢᱤᱫᱴᱮᱱ ᱢᱟᱹᱱᱢᱤ ᱵᱟᱧᱪᱟᱜ ᱞᱟᱹᱜᱤᱫ ᱩᱱᱜᱮ ᱵᱟᱧᱪᱟᱣ ᱛᱟᱦᱮᱸ ᱫᱟᱲᱮᱭᱟᱜᱼᱟ, ᱡᱚᱠᱷᱚᱱ ᱟᱭᱟᱜ ᱚᱥᱛᱤᱛᱛᱚ ᱛᱟᱦᱮᱱᱟ, ᱡᱚᱠᱷᱚᱱ ᱟᱭᱟᱜ ᱦᱟᱥᱟ ᱵᱷᱤᱴᱟᱹ ᱛᱟᱦᱮᱱᱟ, ᱡᱚᱠᱷᱚᱱ ᱟᱭᱟᱜ ᱥᱟᱱᱟᱢᱟᱜ ᱚᱫᱷᱤᱠᱟᱨ ᱨᱮᱱᱟᱜ ᱡᱤᱱᱤᱥ ᱛᱟᱦᱮᱱ ᱛᱟᱭᱟ, ᱟᱭᱟᱜ ᱩᱯᱨᱩᱢ ᱥᱚᱫᱚᱨ ᱠᱟᱛᱮ ᱵᱟᱧᱪᱟᱣ ᱛᱟᱦᱮᱸ ᱫᱟᱲᱮᱭᱟᱜᱼᱟ᱾ ᱱᱚᱰᱮ ᱟᱵᱚ ᱵᱚᱱ ᱧᱮᱞᱟ ᱫᱮᱣᱪᱟ ᱯᱟᱛᱟᱢᱤ ᱨᱮᱱᱟᱜ ᱠᱟᱛᱷᱟ, ᱟᱡᱚᱫᱤᱭᱟᱹ ᱵᱩᱨᱩ ᱨᱮᱱᱟᱜ ᱠᱟᱛᱷᱟ᱾ ᱛᱮᱦᱮᱧ ᱱᱚᱣᱟ ᱠᱚ ᱠᱷᱚᱱ ᱟᱵᱚ ᱠᱚ ᱞᱟᱜᱟ ᱰᱤᱜᱽᱞᱟᱹᱣᱮᱫ ᱵᱚᱱᱟ᱾ ᱛᱟᱦᱞᱮ ᱟᱵᱚᱣᱟᱜ ᱚᱥᱛᱤᱛᱛᱚ ᱚᱠᱟᱨᱮ? ᱟᱵᱚ ᱵᱟᱧᱪᱟᱜ ᱟᱢ ᱪᱮᱫ ᱠᱚ ᱟᱛᱮ? ᱟᱵᱚᱣᱟᱜ ᱡᱟᱦᱟᱸ ᱵᱟᱧᱪᱟᱜ ᱨᱮᱱᱟᱜ ᱦᱟᱹᱛᱭᱟᱹᱨ, ᱟᱵᱚ ᱡᱟᱦᱟᱸ ᱥᱟᱵ ᱠᱚ ᱟᱛᱮ ᱟᱵᱚ ᱵᱚᱱ ᱵᱟᱧᱪᱟᱜᱼᱟ, ᱚᱱᱟ ᱠᱚᱜᱮ ᱛᱚ ᱛᱮᱦᱮᱧ ᱵᱟᱹᱱᱩᱜ ᱛᱟᱵᱚᱱᱟ᱾ ᱛᱟᱦᱞᱮ ᱵᱟᱧᱪᱟᱜ ᱟᱢ ᱪᱮᱫ ᱟᱛᱮ? ᱱᱚᱣᱟ ᱢᱤᱫᱴᱮᱱ ᱠᱩᱠᱞᱤ ᱠᱟᱱᱟ᱾ ᱥᱮᱪᱮᱫ ᱞᱟᱹᱜᱤᱫ ᱵᱟᱧᱪᱟᱣ, ᱥᱮᱪᱮᱫ ᱵᱟᱝᱠᱷᱟᱱ ᱠᱤ ᱟᱵᱚ ᱵᱟᱵᱚᱱ ᱵᱟᱧᱪᱟᱣ ᱫᱟᱲᱮᱭᱟᱜᱼᱟ? ᱱᱚᱝᱠᱟ ᱦᱚᱸᱛᱚ ᱠᱩᱠᱞᱤ ᱦᱩᱭ ᱫᱟᱲᱮᱭᱟᱜᱼᱟ᱾ ᱢᱮᱱᱠᱷᱟᱱ ᱵᱟᱝ, ᱡᱟᱦᱟᱸ ᱡᱟᱹᱛᱤ ᱨᱮ ᱥᱮᱪᱮᱫ ᱛᱮᱠᱚ ᱞᱟᱦᱟᱱᱛᱤ ᱟᱠᱟᱱᱟ, ᱩᱱᱠᱩ ᱡᱟᱹᱛᱤ ᱫᱚ ᱟᱹᱰᱤ ᱠᱚ ᱞᱟᱯᱷᱟᱝ ᱥᱮᱫ ᱠᱚ ᱪᱟᱞᱟᱣ ᱟᱠᱟᱱᱟ᱾ ᱚᱱᱟᱛᱮ ᱥᱮᱪᱮᱫ ᱞᱟᱹᱠᱛᱤ᱾ ᱱᱟᱜᱟᱢ ᱨᱮᱱᱟᱜ ᱠᱟᱛᱷᱟ ᱨᱮᱵᱚᱱ ᱧᱮᱞ ᱠᱮᱫᱟ, ᱩᱱᱠᱩ ᱫᱚ ᱟᱜᱼᱥᱟᱨ, ᱵᱷᱤᱱᱴᱤ, ᱠᱟᱹᱴᱟᱹᱨᱤ, ᱫᱟᱛᱨᱚᱢ, ᱡᱟᱦᱟᱸ ᱜᱮ ᱡᱟᱦᱟᱱᱟᱜ ᱥᱟᱯᱟᱵ ᱟᱛᱮᱫ ᱞᱟᱹᱲᱦᱟᱹᱭ ᱠᱟᱛᱮᱫ ᱠᱚ ᱡᱤᱛᱠᱟᱹᱨ ᱟᱠᱟᱱᱟ ᱢᱮᱱ ᱜᱟᱱᱚᱜᱼᱟ, ᱥᱮᱠᱚ ᱡᱤᱛᱠᱟᱹᱨ ᱟᱠᱟᱱᱟ᱾ ᱛᱮᱦᱮᱧ ᱡᱩᱫᱤ ᱟᱵᱚ ᱤᱛᱤᱦᱟᱥ ᱥᱮ ᱱᱟᱜᱟᱢ ᱨᱮᱱᱟᱜ ᱠᱟᱛᱷᱟ ᱵᱚᱱ ᱵᱟᱲᱟᱭᱟ, ᱥᱟᱶᱛᱟᱞ ᱵᱤᱫᱽᱨᱳᱦᱚ ᱜᱮ ᱡᱚᱛᱚ ᱠᱷᱚᱱ ᱯᱳᱭᱞᱳ ᱢᱤᱫᱴᱮᱱ ᱞᱟᱹᱲᱦᱟᱹᱭ ᱨᱮᱱᱟᱜ ᱤᱛᱤᱦᱟᱥ ᱠᱟᱱᱟ᱾ ᱢᱮᱱᱠᱷᱟᱱ ᱪᱮᱫᱟᱜ ᱛᱮᱦᱮᱧ ᱟᱵᱚᱣᱟᱜ ᱤᱛᱤᱦᱟᱥ ᱵᱤᱠᱨᱤᱛᱤ ᱠᱟᱛᱮᱫ, ᱛᱮᱦᱮᱧ ᱟᱵᱚᱣᱟᱜ ᱤᱛᱤᱦᱟᱥ ᱫᱟᱱᱟᱝ ᱨᱮ ᱫᱚᱦᱚ ᱠᱟᱛᱮᱫ ᱮᱴᱟᱜ ᱨᱮᱱᱟᱜ ᱱᱟᱜᱟᱢ ᱠᱟᱛᱷᱟ ᱥᱟᱢᱟᱝᱚᱜ ᱠᱟᱱᱟ? ᱱᱚᱣᱟ ᱫᱚ ᱥᱮᱪᱮᱫ ᱨᱮᱱᱟᱜ ᱚᱵᱷᱟᱵ ᱛᱮ᱾ ᱛᱮᱦᱮᱧ ᱥᱮᱪᱮᱫ ᱨᱮᱱᱟᱜ ᱚᱵᱷᱟᱵ ᱛᱮ ᱫᱚᱲᱚᱢ ᱵᱟᱸᱫᱤ ᱦᱩᱲᱩ ᱥᱚᱝ ᱥᱚᱝ ᱛᱮ ᱠᱷᱟᱸᱡᱞᱚᱝ ᱮᱱ ᱨᱮᱦᱚᱸ ᱛᱮᱦᱮᱧ ᱚᱱᱟ ᱵᱤᱥ ᱵᱟᱝ ᱯᱩᱨᱟᱹᱣ ᱞᱮᱱᱟ᱾ ᱟᱵᱚ ᱵᱚᱱ ᱟᱸᱡᱚᱢ ᱟᱠᱟᱫ ᱜᱮᱭᱟ, ᱤᱝᱨᱮᱡᱽ ᱡᱚᱢᱤᱫᱟᱨ ᱠᱚ ᱡᱚᱠᱷᱚᱱ ᱢᱚᱦᱟᱡᱚᱱ ᱠᱚ ᱦᱩᱲᱩ ᱥᱚᱝ ᱚᱠᱛᱚ ᱪᱮᱫ ᱞᱮᱠᱟ ᱠᱚ ᱢᱮᱱ ᱮᱫᱟ, "ᱵᱤᱥ ᱮᱠᱵᱟᱨ ᱵᱚᱞ ᱵᱟᱹᱵᱩ, ᱵᱤᱥ ᱮᱠᱵᱟᱨ ᱵᱚᱞ᱾" ᱱᱚᱣᱟ ᱫᱚ ᱦᱩᱭᱩᱜ ᱠᱟᱱᱟ ᱥᱮᱪᱮᱫ ᱨᱮᱱᱟᱜ ᱚᱵᱷᱟᱵᱽ᱾ ᱥᱮᱪᱮᱫ ᱨᱮᱱᱟᱜ ᱚᱵᱷᱟᱵᱽ ᱛᱮᱜᱮ ᱛᱮᱦᱮᱧ ᱵᱤᱥ ᱠᱟᱛᱷᱟ ᱱᱚᱜᱼᱚᱭ ᱡᱮ ᱞᱮᱠᱷᱟ ᱨᱮ ᱩᱱᱠᱩ ᱠᱚ ᱩᱞᱟᱹᱴ ᱯᱟᱞᱟᱴᱮᱫ ᱨᱮᱦᱚᱸ ᱟᱵᱚ ᱵᱟᱵᱚᱱ ᱵᱩᱡᱽ ᱫᱟᱲᱮᱭᱟᱜ ᱠᱟᱱᱟ, ᱥᱮ ᱩᱱ ᱚᱠᱛᱚ ᱩᱱᱠᱩ ᱵᱟᱝ ᱠᱚ ᱵᱩᱡᱽ ᱫᱟᱲᱮ ᱟᱠᱟᱫᱟ᱾ ᱛᱟᱦᱞᱮ ᱠᱷᱟᱱ ᱥᱮᱪᱮᱫ ᱨᱮᱱᱟᱜ ᱱᱤᱦᱟᱹᱛ ᱜᱮ ᱞᱟᱹᱠᱛᱤ ᱠᱟᱱᱟ᱾ ᱩᱱ ᱨᱮᱱᱟᱜ ᱞᱟᱹᱲᱦᱟᱹᱭ ᱨᱮᱱᱟᱜ ᱫᱷᱚᱨᱚᱱ ᱟᱞᱟᱫᱟ ᱛᱟᱦᱮᱸ ᱠᱟᱱᱟ᱾ ᱱᱤᱛ ᱟᱵᱚᱣᱟᱜ ᱚᱱᱠᱟᱱᱟᱜ ᱞᱟᱹᱲᱦᱟᱹᱭ ᱨᱮᱱᱟᱜ ᱞᱟᱹᱠᱛᱤ ᱵᱟᱹᱱᱩᱜᱼᱟ᱾ ᱱᱤᱛ ᱟᱵᱚ ᱞᱟᱹᱲᱦᱟᱹᱭ ᱞᱟᱜᱟᱣ ᱵᱚᱱᱟ ᱠᱚᱞᱚᱢ ᱨᱮᱱᱟᱜ ᱰᱚᱜᱽ ᱛᱮ ᱟᱨ ᱟᱹᱠᱤᱞ ᱨᱮᱱᱟᱜ ᱞᱟᱥᱮᱨ ᱦᱟᱛᱟᱝ ᱛᱮ ᱞᱟᱹᱲᱦᱟᱹᱭ ᱞᱟᱜᱟᱣ ᱵᱚᱱᱟ᱾ ᱥᱮᱪᱮᱫ ᱛᱮ, ᱥᱮᱪᱮᱫ ᱠᱟᱛᱮᱫ ᱟᱵᱚ ᱛᱮᱦᱮᱧ ᱞᱟᱹᱲᱦᱟᱹᱭ ᱞᱟᱜᱟᱣ ᱵᱚᱱᱟ᱾ ᱚᱯᱷᱤᱥ ᱟᱫᱟᱞᱚᱛ, ᱱᱤᱭᱚᱢ ᱠᱟᱹᱱᱩᱱ ᱵᱟᱰᱟᱭ ᱠᱟᱛᱮᱫ ᱟᱵᱚ ᱞᱟᱹᱲᱦᱟᱹᱭ ᱨᱮ ᱟᱬᱜᱚᱜ ᱞᱟᱜᱟᱣ ᱵᱚᱱᱟ᱾ ᱛᱚᱵᱮ ᱟᱹᱱᱤᱡ ᱜᱮ ᱟᱵᱚᱣᱟᱜ ᱱᱚᱣᱟ ᱡᱚᱥ ᱯᱩᱨᱩᱱᱚᱜᱼᱟ᱾ ᱟᱨ ᱢᱤᱫᱴᱤᱡ ᱚᱫᱷᱤᱠᱟᱨ ᱨᱮᱱᱟᱜ ᱠᱟᱛᱷᱟ ᱦᱩᱭᱩᱜ ᱠᱟᱱᱟ, ᱚᱫᱷᱤᱠᱟᱨ ᱞᱟᱹᱜᱤᱫ᱾ ᱟᱵᱚᱣᱟᱜ ᱚᱫᱷᱤᱠᱟᱨ ᱫᱚ ᱪᱮᱫ? ᱟᱵᱚᱣᱟᱜ ᱡᱟᱦᱟᱸ ᱢᱳᱣᱞᱤᱠ ᱚᱫᱷᱤᱠᱟᱨ, ᱤᱧ ᱞᱮᱠᱟᱛᱮ ᱤᱧ ᱵᱟᱧᱪᱟᱜᱼᱟ, ᱤᱧ ᱞᱮᱠᱟᱛᱮ ᱤᱧᱤᱧ ᱛᱟᱦᱮᱱᱟ, ᱤᱧᱟᱹᱜ ᱦᱟᱥᱟ, ᱤᱧᱟᱹᱜ ᱵᱷᱤᱴᱟᱹ ᱤᱧ ᱞᱮᱠᱟᱛᱮ ᱤᱧᱤᱧ ᱵᱮᱵᱚᱦᱟᱨᱟ᱾ ᱱᱚᱜᱼᱚᱭ ᱡᱮ ᱱᱚᱝᱠᱟᱱᱟᱜ ᱢᱤᱫᱴᱤᱡ ᱚᱫᱷᱤᱠᱟᱨ ᱟᱵᱚᱣᱟᱜ ᱢᱮᱱᱟᱜᱼᱟ ᱥᱚᱝᱵᱤᱫᱷᱟᱱ ᱨᱮ, ᱡᱟᱦᱟᱸ ᱚᱫᱷᱤᱠᱟᱨ, ᱟᱫᱚ ᱠᱤ ᱚᱱᱟ ᱚᱫᱷᱤᱠᱟᱨ ᱟᱵᱚ ᱵᱚᱱ ᱧᱟᱢ ᱮᱫᱟ? ᱟᱨ ᱚᱱᱟ ᱠᱚ ᱚᱫᱷᱤᱠᱟᱨ ᱟᱵᱚ ᱵᱟᱵᱚᱱ ᱧᱟᱢ ᱞᱮᱠᱷᱟᱱ ᱟᱵᱚ ᱵᱟᱧᱪᱟᱜ ᱟᱢ ᱪᱤᱠᱟᱹᱛᱮ? ᱱᱤᱨᱟᱞᱟ ᱱᱤᱯᱷᱩᱴ ᱵᱷᱟᱵᱽᱛᱮ ᱵᱟᱧᱪᱟᱣ ᱨᱮᱱᱟᱜ ᱠᱟᱛᱷᱟ ᱢᱮᱱᱚᱜ ᱠᱟᱱᱟ᱾ ᱱᱤᱨᱟᱞᱟ ᱱᱤᱯᱷᱩᱴ ᱵᱷᱟᱵᱽᱛᱮ ᱱᱚᱣᱟ ᱠᱚ ᱡᱤᱱᱤᱥ ᱡᱩᱫᱤ ᱵᱟᱝ ᱛᱟᱦᱮᱱᱟ, ᱢᱤᱫᱴᱤᱡ ᱢᱟᱹᱱᱢᱤ ᱛᱤᱥ ᱦᱚᱸ ᱵᱟᱭ ᱵᱟᱧᱪᱟᱣ ᱫᱟᱲᱮᱭᱟᱜᱼᱟ᱾ ᱚᱱᱟᱛᱮ ᱥᱮᱪᱮᱫ ᱟᱨ ᱱᱚᱣᱟ ᱠᱚ ᱡᱟᱦᱟᱸ ᱠᱤᱪᱷᱩ ᱠᱟᱛᱷᱟᱧ ᱞᱟᱹᱭ ᱠᱮᱫᱟ, ᱱᱚᱣᱟ ᱠᱚᱫᱚ ᱱᱤᱦᱟᱹᱛ ᱞᱟᱹᱠᱛᱤ ᱠᱟᱱᱟ᱾ ᱱᱤᱛᱟᱜ ᱚᱠᱛᱚ ᱨᱮ ᱡᱩᱫᱤ ᱵᱚᱱ ᱧᱮᱞᱟ, ᱵᱟᱹᱲᱛᱤ ᱠᱟᱭᱛᱮ ᱱᱤᱛ ᱨᱮᱱ ᱡᱩᱣᱟᱹᱱ ᱠᱚ ᱱᱚᱝᱠᱟᱱᱟᱜ ᱰᱟᱦᱟᱨ ᱠᱷᱚᱱ ᱟᱹᱰᱤ ᱥᱟᱺᱜᱤᱧ ᱛᱮᱠᱚ ᱥᱟᱦᱟᱜ ᱥᱟᱺᱜᱤᱧᱚᱜ ᱠᱟᱱᱟ᱾ ᱟᱯᱱᱟᱨ ᱥᱟᱱᱟᱭᱮᱫ ᱠᱚᱣᱟ ᱟᱹᱰᱤ, ᱢᱟᱱᱮ, ᱥᱟᱶᱛᱟ ᱨᱮᱱᱟᱜ ᱡᱟᱦᱟᱸ ᱫᱷᱚᱨᱚᱢ ᱠᱚᱨᱚᱢ ᱥᱮ ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱚᱱᱟ ᱠᱷᱚᱱ ᱟᱹᱰᱤ ᱮᱴᱟᱜ ᱨᱚᱠᱚᱢᱟᱜ ᱵᱷᱮᱜᱟᱨ ᱡᱤᱱᱤᱥ ᱟᱯᱱᱟᱨ ᱥᱟᱱᱟᱭᱮᱫ ᱠᱚᱣᱟ᱾ ᱢᱮᱱᱠᱷᱟᱱ ᱞᱟᱦᱟ ᱨᱮᱜᱤᱧ ᱞᱟᱹᱭ ᱠᱮᱫᱟ, ᱱᱤᱡᱮᱨᱟᱜ ᱟᱫ ᱠᱟᱛᱮᱫ ᱡᱩᱫᱤ ᱮᱴᱟᱜ ᱟᱯᱱᱟᱨ ᱥᱟᱱᱟ ᱢᱮᱭᱟ, ᱚᱱᱟ ᱛᱮᱫᱚ ᱵᱟᱢ ᱵᱟᱧᱪᱟᱣ ᱫᱟᱲᱮᱭᱟᱜᱼᱟ᱾ ᱟᱵᱚ ᱵᱚᱱ ᱵᱟᱲᱟᱭᱟ, ᱢᱤᱫᱴᱟᱝ ᱦᱟᱹᱲᱩ ᱡᱩᱫᱤ ᱫᱚᱞ ᱠᱷᱚᱱᱮ ᱪᱷᱟᱲᱟᱭᱮᱱᱟ ᱥᱮ ᱫᱟᱨᱮ ᱠᱷᱚᱱᱮ ᱧᱩᱨᱩᱭᱮᱱᱟ, ᱢᱤᱫᱴᱟᱝ ᱰᱟᱹᱨ ᱫᱚ ᱨᱟᱪᱟᱜ ᱠᱟᱛᱮᱫ ᱮ ᱧᱩᱨᱩᱜᱼᱟ᱾ ᱪᱮᱫᱟᱜ? ᱩᱱᱤ ᱫᱚ ᱯᱚᱨᱮᱛᱮ ᱵᱟᱠᱷᱟᱱ ᱫᱚᱞ ᱪᱷᱟᱲᱟ ᱵᱟᱸᱫᱚᱨ ᱠᱚ ᱢᱮᱱ ᱡᱟᱦᱟᱸ, ᱩᱱᱤ ᱚᱱᱟ ᱫᱚᱞ ᱨᱮ ᱵᱟᱠᱚ ᱜᱟᱛᱮᱭᱮᱭᱟ᱾ ᱴᱷᱤᱠ ᱟᱵᱚ ᱡᱩᱫᱤ ᱡᱚᱛᱚᱱᱟᱜ ᱟᱵᱚᱣᱟᱜ ᱵᱟᱹᱭ ᱵᱟᱹᱭ ᱛᱮᱵᱚᱱ ᱟᱫ ᱠᱟᱛᱮᱫ ᱮᱴᱟᱜ ᱥᱮᱫ ᱵᱚᱱ ᱪᱟᱞᱟᱜᱼᱟ, ᱛᱟᱦᱞᱮ ᱟᱵᱚᱣᱟᱜ ᱩᱯᱨᱩᱢ ᱛᱟᱦᱮᱱᱟ ᱪᱮᱫ? ᱟᱵᱚᱣᱟᱜ ᱚᱥᱛᱤᱛᱛᱚ ᱞᱟᱹᱜᱤᱫ ᱵᱟᱧᱪᱟᱜ ᱟᱢ ᱪᱤᱠᱟᱹᱛᱮ? ᱟᱵᱚᱣᱟᱜ ᱞᱟᱹᱲᱦᱟᱹᱭ ᱨᱮ ᱟᱢ ᱞᱟᱦᱟᱜ ᱟᱢ ᱪᱤᱠᱟᱹᱛᱮ? ᱚᱱᱟᱛᱮ ᱟᱵᱚᱣᱟᱜ ᱱᱚᱣᱟ ᱠᱚ ᱮᱠᱟᱞ ᱜᱮ ᱞᱟᱹᱠᱛᱤ ᱠᱟᱱᱟ᱾ ᱛᱚ ᱤᱧ ᱢᱩᱪᱟᱹᱫ ᱨᱮ ᱱᱚᱣᱟ ᱜᱤᱧ ᱢᱮᱱᱟ, ᱡᱟᱦᱟᱸ ᱛᱮᱦᱮᱧ ᱟᱵᱚ ᱦᱩᱞ ᱢᱟᱦᱟ ᱨᱮᱱᱟᱜ ᱠᱟᱛᱷᱟ ᱵᱚᱱ ᱞᱟᱹᱭ ᱮᱫᱟ, ᱥᱮ ᱦᱩᱞ ᱢᱟᱦᱟ ᱥᱟᱢᱟᱝ ᱠᱟᱛᱮᱫ, ᱦᱩᱞ ᱨᱮᱱᱟᱜ ᱨᱟᱹᱲ ᱨᱟᱹᱲ ᱠᱟᱛᱮᱫ ᱡᱟᱦᱟᱸ ᱟᱵᱚ ᱚᱱᱟ ᱫᱟᱱᱟᱝ ᱨᱮ ᱮᱴᱟᱜ ᱠᱟᱹᱢᱤ ᱵᱚᱱ ᱠᱟᱹᱢᱤᱭᱮᱫᱟ, ᱱᱚᱝᱠᱟᱱᱟᱜ ᱠᱟᱹᱢᱤ ᱫᱚ ᱮᱠᱟᱞ ᱟᱞᱚ ᱛᱟᱵᱚᱱ ᱢᱟ᱾ ᱪᱮᱫ ᱞᱮᱠᱟ ᱦᱩᱞ ᱨᱮᱱᱟᱜ ᱨᱟᱹᱲ ᱨᱮ ᱮᱴᱟᱜ ᱠᱟᱹᱢᱤ ᱫᱚ? ᱚᱱᱮ ᱡᱮ ᱢᱟᱭᱤᱠ ᱵᱚᱠᱥ ᱟᱛᱮᱫ ᱡᱟᱦᱟᱸ ᱛᱮᱦᱮᱧ ᱦᱩᱭᱩᱜ ᱠᱟᱱᱟ, ᱚᱨᱠᱮᱥᱴᱟᱨ, ᱪᱷᱟᱯᱚᱞ ᱰᱮᱱᱥ ᱛᱮᱦᱮᱧ ᱦᱩᱭᱩᱜ ᱠᱟᱱᱟ, ᱢᱟᱱᱮ ᱟᱹᱰᱤ ᱯᱷᱩᱨᱛᱤ, ᱟᱹᱰᱤ ᱢᱟᱱᱮ ᱪᱮᱫ ᱞᱤᱧ ᱞᱟᱹᱭᱟ, ᱟᱹᱰᱤ ᱯᱷᱩᱨᱛᱤ ᱛᱮ ᱛᱮᱦᱮᱧ ᱚᱱᱟ ᱫᱤᱱ ᱵᱚᱱ ᱯᱟᱨᱚᱢ ᱮᱫᱟ, ᱢᱮᱱᱠᱷᱟᱱ ᱚᱱᱟ ᱫᱚ ᱵᱟᱝ ᱠᱟᱱᱟ᱾ ᱩᱭᱦᱟᱹᱨ ᱞᱟᱜᱟᱣ ᱵᱚᱱᱟ, ᱢᱤᱢᱤᱫᱴᱟᱝ ᱚᱠᱛᱚ ᱨᱮᱱᱟᱜ ᱠᱟᱛᱷᱟ ᱩᱭᱦᱟᱹᱨ ᱞᱟᱜᱟᱜᱼᱟ, ᱚᱠᱟ ᱚᱠᱛᱚ ᱫᱚ ᱚᱠᱟᱴᱟᱜ ᱡᱤᱱᱤᱥ ᱠᱟᱱᱟ᱾ ᱛᱮᱦᱮᱧ ᱦᱩᱞ ᱢᱟᱦᱟ ᱨᱮᱫᱚ ᱟᱵᱚᱣᱟᱜ ᱚᱠᱟ ᱠᱚ ᱡᱤᱱᱤᱥ ᱡᱚᱛᱷᱟᱛᱟ, ᱚᱠᱟ ᱠᱚ ᱡᱤᱱᱤᱥ ᱠᱚᱨᱟᱣ ᱞᱮᱠᱷᱟᱱ ᱟᱵᱚ ᱛᱮᱦᱮᱧ ᱡᱟᱦᱟᱸᱭ ᱠᱚᱠᱚ ᱜᱩᱨ ᱟᱠᱟᱱ, ᱡᱟᱦᱟᱸᱭ ᱠᱚ ᱟᱵᱚ ᱦᱚᱛᱮᱡ, ᱟᱵᱚᱣᱟᱜ ᱱᱚᱣᱟ ᱫᱤᱥᱚᱢ ᱠᱷᱟᱹᱛᱤᱨ ᱛᱮ, ᱟᱵᱚᱣᱟᱜ ᱱᱚᱣᱟ ᱚᱫᱷᱤᱠᱟᱨ ᱠᱷᱟᱹᱛᱤᱨ ᱛᱮ, ᱟᱵᱚᱣᱟᱜ ᱦᱟᱥᱟ ᱵᱷᱤᱴᱟᱹ ᱦᱚᱛᱮᱡ ᱛᱮ ᱡᱟᱦᱟᱸᱭ ᱡᱤᱣᱤ ᱠᱚ ᱟᱞᱟᱭ ᱟᱠᱟᱫᱟ, ᱩᱱᱠᱩ ᱠᱚᱦᱚᱸ ᱥᱟᱱᱛᱤ ᱠᱚ ᱧᱟᱢᱟ ᱜᱚᱡ ᱠᱟᱛᱮᱫ ᱦᱚᱸ᱾ ᱚᱱᱟᱛᱮ ᱡᱩᱣᱟᱹᱱ ᱠᱚ ᱵᱟᱠᱷᱨᱟ ᱛᱮ ᱤᱧ ᱫᱚ ᱢᱤᱫᱴᱤᱡ ᱚᱱᱚᱬᱦᱮ ᱤᱧ ᱞᱟᱹᱭᱟ ᱡᱮ ᱚᱱᱟ ᱚᱱᱚᱬᱦᱮ ᱛᱟᱞᱟ ᱛᱮᱜᱮ ᱡᱩᱣᱟᱹᱱ ᱠᱚ ᱢᱤᱫᱴᱤᱡ ᱥᱟᱸᱫᱮᱥ ᱪᱟᱞ ᱥᱟᱱᱟᱧ ᱠᱟᱱᱟ᱾ ᱚᱱᱚᱬᱦᱮ ᱨᱮᱱᱟᱜ ᱧᱩᱛᱩᱢ ᱵᱷᱟᱹᱵᱤᱛ ᱢᱟᱵᱚᱱ᱾ ᱡᱩᱣᱟᱹᱱ ᱥᱟᱶᱛᱟ ᱱᱟᱥᱟᱜ ᱠᱟᱱᱟ ᱵᱷᱟᱹᱜᱤ ᱵᱟᱹᱲᱤᱡ ᱵᱟᱝ ᱵᱤᱪᱟᱹᱨ ᱛᱮ, ᱥᱚᱱᱚᱛ ᱥᱟᱶᱛᱟ ᱦᱟᱹᱴᱤᱧᱚᱜ ᱠᱟᱱᱟ ᱟᱯᱟᱱ ᱟᱹᱯᱤᱱ ᱟᱹᱨᱤ ᱛᱮ᱾ ᱵᱷᱟᱹᱵᱤᱛ ᱢᱟᱵᱚᱱ ᱟᱹᱰᱤ ᱜᱟᱹᱦᱤᱨ ᱟᱵᱚ ᱛᱟᱞᱟᱨᱮᱱ ᱟᱹᱠᱤᱞᱟᱱ, ᱢᱩᱦᱤᱢ ᱵᱮᱲᱟ ᱨᱮ ᱟᱞᱚᱵᱚᱱ ᱧᱤᱨ, ᱚᱱᱮ ᱫᱩᱠ ᱫᱚ ᱥᱟᱸᱜᱮᱜ ᱠᱟᱱ᱾ ᱵᱟᱹᱲᱤᱡ ᱵᱤᱨᱩᱫᱽ ᱨᱮ ᱡᱩᱫᱤ ᱵᱟᱵᱚᱱ ᱨᱚᱲᱟ, ᱧᱮᱞ ᱥᱟᱦᱟᱣᱟᱵᱚᱱ ᱥᱟᱱᱟᱢᱟᱜ, ᱦᱟᱦᱚ ᱯᱚᱯᱚ ᱠᱟᱛᱮᱫ ᱠᱚ ᱨᱟᱜᱟ ᱯᱚᱯᱚᱝᱲᱟ, ᱢᱤᱪᱷᱟᱹᱜ ᱛᱟᱠᱚᱣᱟ ᱢᱟᱹᱱᱢᱤ ᱡᱟᱱᱟᱢ᱾ ᱫᱷᱚᱨᱚᱢ ᱜᱚᱴᱟ ᱛᱮᱜᱮ ᱟᱵᱚ ᱵᱚᱱ ᱵᱷᱤᱱᱟᱹᱜ ᱠᱟᱱ, ᱥᱟᱹᱨᱤ ᱥᱟᱨᱱᱟ ᱛᱮ ᱵᱟᱨ ᱦᱟᱹᱴᱤᱧ, ᱟᱵᱚ ᱛᱟᱞᱟᱨᱮ ᱡᱩᱢᱤᱫ ᱪᱟᱵᱟᱜ ᱠᱟᱱ, ᱟᱹᱠᱤᱞ ᱠᱚᱦᱚᱸ ᱡᱷᱚᱛᱚ ᱵᱚᱱ ᱦᱤᱲᱤᱧ᱾ ᱛᱩᱯᱩᱫ ᱛᱟᱯᱟᱢ ᱠᱷᱟᱹᱞᱤ ᱟᱵᱚ ᱛᱟᱞᱟᱨᱮ, ᱟᱵᱚ ᱜᱮ ᱟᱵᱚᱨᱮᱱ ᱡᱟ ᱫᱤᱱ ᱵᱟᱹᱭᱨᱤ᱾ ᱨᱟᱡᱽ ᱟᱹᱨᱤ ᱫᱚᱭ ᱩᱥᱠᱩᱨᱟᱜ ᱠᱟᱱ ᱥᱟᱶᱛᱟ ᱛᱟᱞᱟᱨᱮ, ᱢᱟᱞᱚᱴ ᱢᱮᱥᱟ ᱦᱚᱪᱚᱱ ᱟᱹᱫᱤᱵᱟᱹᱥᱤᱭᱟᱜ ᱟᱹᱨᱤ᱾ ᱟᱯᱟᱱ ᱟᱹᱯᱤᱱ, ᱟᱯᱟᱱ ᱟᱹᱯᱤᱱ ᱵᱷᱮᱯᱮᱜᱮᱫ ᱠᱟᱛᱮ ᱛᱤᱦᱤᱧ ᱥᱩᱥᱟᱹᱨ ᱞᱟᱹᱜᱤᱫᱚᱜ ᱠᱟᱱᱟ ᱵᱚᱱ ᱚᱠᱟ ᱥᱟᱶᱛᱟ? ᱥᱟᱶᱦᱮᱫ ᱥᱟᱞᱟᱜ ᱜᱮ ᱱᱟᱦᱟᱜ ᱥᱟᱹᱜᱟᱹᱭ ᱵᱚᱱ ᱦᱤᱲᱤᱧ᱾ ᱚᱠᱟ ᱨᱮᱵᱚᱱ ᱧᱟᱢᱟ ᱟᱫᱚ ᱦᱩᱫᱤᱥ ᱠᱟᱛᱷᱟ? ᱤᱧ ᱦᱚᱸ ᱠᱟᱹᱱᱟᱹᱧ, ᱟᱢ ᱦᱚᱸ ᱠᱟᱱᱟᱢ, ᱡᱟᱹᱛᱤ ᱥᱟᱶᱛᱟ ᱛᱟᱞᱟᱨᱮᱱ ᱢᱟᱹᱱᱢᱤ᱾ ᱡᱩᱢᱤᱫ ᱛᱟᱞᱟ ᱛᱮᱜᱮ ᱢᱟᱨᱥᱟᱞ ᱫᱚᱵᱚᱱ ᱧᱟᱢ, ᱥᱟᱹᱜᱩᱱᱚᱜ ᱛᱟᱵᱚᱱᱟ ᱩᱱᱫᱚ ᱠᱟᱹᱢᱤ᱾ ᱟᱵᱚᱣᱟᱜ ᱠᱟᱹᱢᱤ ᱥᱟᱹᱜᱩᱱ ᱞᱟᱹᱜᱤᱫ ᱛᱮᱫᱚ ᱟᱵᱚᱣᱟᱜ ᱡᱩᱢᱤᱫ ᱞᱟᱹᱠᱛᱤ ᱠᱟᱱᱟ᱾ ᱟᱨ ᱡᱩᱢᱤᱫ ᱠᱟᱛᱮ ᱟᱵᱚᱣᱟᱜ ᱚᱫᱷᱤᱠᱟᱨ ᱟᱹᱭᱫᱟᱹᱨ ᱵᱤᱨᱩᱫᱽ ᱨᱮ ᱞᱟᱹᱲᱦᱟᱹᱭ ᱞᱟᱹᱠᱛᱤ ᱠᱟᱱᱟ᱾ ᱱᱚᱣᱟ ᱠᱚ ᱞᱟᱹᱭ ᱠᱟᱛᱮᱫ ᱜᱮ ᱛᱮᱦᱮᱧᱟᱜ ᱡᱟᱦᱟᱸ ᱜᱟᱞᱚᱪ ᱤᱧ ᱯᱟᱦᱴᱟ ᱤᱧᱟᱹᱜ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱪᱪᱷᱟ, ᱟᱭᱢᱟ ᱟᱭᱢᱟ ᱥᱟᱨᱦᱟᱣ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ ᱟᱵᱚ ᱥᱟᱢᱟᱝ ᱨᱮ ᱚᱱᱚᱬᱦᱮ ᱥᱟᱶ ᱥᱟᱶᱛᱮ ᱟᱵᱚᱣᱟᱜ ᱤᱛᱤᱦᱟᱥ ᱡᱟᱦᱟᱸ ᱱᱟᱜᱟᱢ, ᱚᱱᱟ ᱨᱮᱱᱟᱜ ᱟᱭᱢᱟ ᱵᱟᱝ ᱵᱟᱲᱟᱭᱟᱜ ᱠᱟᱛᱷᱟ ᱠᱚᱭ ᱵᱟᱲᱟᱭ ᱦᱚᱪᱚ ᱠᱮᱫ ᱵᱚᱱᱟ᱾ ᱟᱨᱦᱚᱸ ᱢᱤᱫ ᱵᱟᱨ ᱠᱟᱛᱷᱟ ᱡᱟᱦᱟᱸ ᱫᱚ ᱩᱠᱩ ᱫᱟᱱᱟᱝ ᱦᱮᱱᱟᱜ ᱟᱠᱟᱫᱟ ᱟᱵᱚᱣᱟᱜ ᱱᱟᱜᱟᱢ ᱥᱮ ᱤᱛᱤᱦᱟᱥ ᱨᱮ, ᱡᱟᱦᱟᱸ ᱠᱚᱫᱚ ᱥᱟᱫᱷᱟᱨᱚᱱᱚᱛᱚ ᱟᱵᱚ ᱟᱨᱠᱤᱭᱳᱞᱚᱡᱤᱠᱟᱞ ᱠᱳᱱᱳ ᱮᱵᱷᱤᱰᱮᱱᱥ ᱵᱟᱵᱚᱱ ᱥᱮᱸᱫᱽᱨᱟ ᱧᱟᱢᱟ, ᱥᱮ ᱡᱟᱦᱟᱸᱭ ᱠᱚ ᱳᱭᱛᱤᱦᱟᱥᱤᱠ ᱦᱮᱱᱟᱜ ᱠᱚ ᱛᱟᱵᱚᱱᱟ, ᱡᱟᱦᱟᱸᱭ ᱠᱚᱫᱚ ᱤᱛᱤᱦᱟᱥ ᱱᱤᱭᱮ ᱠᱚ ᱜᱚᱵᱮᱥᱚᱱᱟᱭᱮᱫ ᱛᱟᱵᱚᱱᱟ, ᱩᱱᱠᱩ ᱠᱚ ᱟᱵᱚᱣᱟᱜ ᱠᱟᱹᱦᱱᱤ ᱥᱮ ᱱᱚᱜᱼᱚᱭ ᱡᱮ ᱦᱤᱥᱴᱨᱤ ᱥᱮ ᱤᱛᱤᱦᱟᱥ ᱥᱮ ᱱᱟᱜᱟᱢ, ᱱᱤᱭᱟᱹ ᱠᱚ ᱡᱚᱛᱷᱟᱛ ᱥᱟᱺᱦᱤᱡ ᱵᱟᱝ ᱠᱚ ᱚᱞ ᱨᱟᱠᱟᱵ ᱠᱟᱜ ᱛᱟᱵᱚᱱ, ᱚᱱᱟ ᱠᱚ ᱠᱟᱛᱷᱟ ᱚᱱᱚᱬᱦᱮ ᱛᱟᱞᱟᱛᱮ ᱥᱮ ᱛᱷᱩᱛᱤ ᱛᱟᱞᱟ ᱛᱮᱵᱚᱱ ᱵᱟᱲᱟᱭ ᱧᱟᱢᱟ᱾ ᱟᱵᱚ ᱥᱟᱶᱛᱮ ᱦᱮᱱᱟᱭ ᱠᱟᱫᱮᱭᱟ ᱢᱟᱱᱚᱛᱟᱱᱤ ᱥᱨᱤᱢᱚᱛᱤ ᱡᱚᱵᱟ ᱢᱩᱨᱢᱩ, ᱩᱱᱤ ᱥᱟᱶ ᱴᱷᱮᱱ ᱵᱚᱱ ᱵᱟᱲᱟᱭ ᱧᱟᱢᱟ᱾ ᱚᱱᱟ ᱞᱟᱦᱟᱨᱮ ᱢᱤᱫ ᱵᱟᱨ ᱠᱟᱛᱷᱟ ᱞᱟᱹᱭ ᱨᱮᱱᱟᱜ, ᱡᱟᱦᱟᱸ ᱫᱚ ᱦᱩᱭᱩᱜ ᱠᱟᱱᱟ, ᱟᱵᱚ ᱵᱚᱱ ᱵᱟᱲᱟᱭ ᱜᱮᱭᱟ 1855 ᱥᱟᱞ ᱨᱮ 30ᱥᱮ ᱡᱩᱱ ᱥᱤᱫᱩ ᱠᱟᱹᱱᱩ ᱥᱮ ᱥᱟᱱᱛᱟᱞ ᱵᱤᱫᱽᱨᱳᱦᱚ ᱦᱩᱭ ᱞᱮᱱ ᱛᱟᱵᱚᱱᱟ᱾ ᱢᱮᱱᱠᱷᱟᱱ ᱟᱹᱰᱤ ᱫᱩᱠ ᱨᱮᱱᱟᱜ ᱠᱷᱚᱵᱚᱨ ᱫᱚ ᱱᱤᱭᱟᱹ, 1855 ᱥᱟᱞ ᱨᱮ ᱦᱩᱭ ᱞᱮᱱ ᱨᱮᱦᱚᱸ ᱱᱤᱭᱟᱹ ᱥᱟᱱᱛᱟᱞ ᱵᱤᱫᱽᱨᱳᱦᱚ ᱟᱵᱚ ᱫᱚᱵᱚᱱ ᱵᱟᱲᱟᱭ ᱧᱟᱢ ᱠᱟᱫᱟ, ᱥᱟᱫᱷᱟᱨᱚᱱ ᱦᱚᱲ ᱥᱮ ᱡᱟᱦᱟᱸᱭ ᱠᱚ ᱩᱱᱟᱹᱜ ᱟᱸᱴ ᱵᱟᱝᱵᱚᱱ ᱚᱞᱚᱜ ᱯᱟᱲᱦᱟᱣ ᱠᱟᱱᱟ, ᱡᱟᱦᱟᱸᱭ ᱠᱚᱫᱚ ᱤᱝᱨᱮᱡᱽ ᱠᱚᱣᱟᱜ ᱚᱞᱚᱜ ᱵᱟᱵᱚᱱ ᱯᱟᱲᱦᱟᱣ ᱠᱟᱫᱟ ᱥᱮ ᱵᱟᱵᱲᱮ ᱠᱚᱣᱟᱜ ᱥᱮ ᱳᱭᱛᱤᱦᱟᱥᱤᱠ ᱵᱟᱵᱲᱮ ᱠᱚᱣᱟᱜ ᱯᱩᱛᱷᱤ ᱠᱚ ᱵᱟᱵᱚᱱ ᱯᱟᱲᱦᱟᱣ ᱠᱟᱫᱟ, ᱩᱱᱠᱩ ᱫᱚ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ ᱥᱚᱨᱠᱟᱨᱟᱜ ᱠᱩᱨᱩᱢᱩᱴᱩ ᱛᱮ 125 ᱵᱚᱪᱷᱚᱨ ᱯᱩᱨᱛᱤ ᱡᱚᱠᱷᱚᱱ ᱠᱚ ᱢᱟᱱᱟᱣ ᱵᱟᱛᱟᱣ ᱠᱮᱫᱟ, ᱛᱚᱠᱷᱚᱱ ᱜᱮ ᱟᱵᱚ ᱫᱚᱵᱚᱱ ᱵᱟᱲᱟᱭ ᱠᱮᱫᱟ ᱡᱮ ᱥᱟᱱᱛᱟᱞ ᱵᱤᱫᱽᱨᱳᱦᱚ ᱢᱮᱱᱛᱮ ᱢᱤᱫᱴᱮᱱ ᱞᱟᱹᱲᱦᱟᱹᱭ, ᱤᱝᱨᱮᱡᱽ ᱥᱟᱛᱟᱜ ᱛᱮ ᱞᱟᱹᱲᱦᱟᱹᱭ ᱟᱵᱚ ᱥᱟᱱᱛᱟᱲ ᱠᱚᱠᱚ ᱞᱟᱹᱲᱦᱟᱹᱭ ᱞᱮᱱ ᱛᱟᱵᱚᱱᱟ᱾ ᱚᱱᱟ ᱞᱟᱦᱟ ᱨᱮᱫᱚ ᱢᱮᱱᱠᱷᱟᱱ ᱟᱵᱚ ᱫᱚ ᱵᱟᱝᱵᱚᱱ ᱵᱟᱲᱟᱭ ᱠᱟᱱ ᱛᱟᱦᱮᱱᱟ᱾ ᱚᱸᱰᱮ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱟᱨ ᱨᱟᱹᱥᱠᱟᱹ ᱨᱮᱱᱟᱜ ᱦᱚᱸ ᱠᱟᱛᱷᱟ ᱠᱟᱱᱟ᱾ ᱠᱟᱨᱚᱱ 1880 ᱯᱚᱨ ᱜᱮ ᱟᱵᱚ ᱱᱤᱭᱟᱹ ᱦᱩᱞ ᱥᱮ ᱱᱤᱭᱟᱹ ᱡᱟᱦᱟᱸᱭ ᱥᱟᱱᱛᱟᱞ ᱵᱤᱫᱽᱨᱳᱦᱚ ᱵᱚᱱ ᱢᱮᱱᱮᱫ ᱠᱟᱱ, ᱱᱤᱭᱟᱹ ᱫᱚ ᱢᱟᱱᱟᱣ ᱵᱟᱛᱟᱣ ᱥᱟᱫᱷᱟᱨᱚᱱ ᱵᱷᱟᱵᱮ ᱥᱮ ᱡᱚᱱᱚᱥᱟᱢᱩᱠᱷᱮ ᱟᱵᱚ ᱢᱟᱱᱟᱣ ᱵᱟᱛᱟᱣ ᱵᱚᱱ ᱮᱦᱚᱵ ᱞᱮᱫᱟ᱾ ᱟᱫᱚ ᱱᱤᱭᱟᱹ ᱫᱚ ᱡᱚᱛᱚ ᱦᱚᱲ ᱠᱚᱴᱷᱮᱱ, ᱡᱟᱦᱟᱸᱭ ᱠᱚ ᱦᱟᱸᱜ ᱨᱤᱥᱟᱨᱪᱮᱫ ᱛᱟᱵᱚᱱᱟᱯᱮ ᱟᱵᱚᱣᱟᱜ ᱱᱤᱭᱟᱹ ᱥᱟᱱᱛᱟᱲ ᱥᱚᱢᱟᱡᱽ ᱨᱮᱱᱟᱜ ᱱᱤᱭᱟᱹ ᱡᱟᱦᱟᱸ ᱵᱤᱵᱷᱤᱱᱱᱚ ᱟᱹᱨᱤᱪᱟᱹᱞᱤ ᱥᱮ ᱱᱤᱭᱟᱹ ᱦᱩᱞ ᱢᱟᱦᱟ ᱥᱮ ᱱᱚᱝᱠᱟᱱᱟᱜ ᱵᱤᱥᱚᱭ ᱱᱤᱭᱮ, ᱩᱱᱠᱩ ᱠᱚᱴᱷᱮᱱ, ᱪᱮᱫᱟᱜ ᱥᱮ ᱱᱤᱭᱟᱹ ᱪᱮᱱᱮᱞ ᱥᱟᱛᱮ ᱟᱭᱢᱟ ᱨᱤᱥᱟᱨᱪᱟᱨ ᱠᱚ, ᱥᱟᱱᱛᱟᱞ ᱨᱤᱥᱟᱨᱪᱟᱨ ᱠᱚ ᱡᱚᱲᱟᱣ ᱦᱮᱱᱟᱜ ᱯᱮᱭᱟ, ᱩᱱᱠᱩ ᱞᱟᱹᱜᱤᱫ ᱱᱤᱭᱟᱹ ᱫᱚ ᱦᱟᱸᱜ ᱤᱧ ᱪᱷᱟᱹᱴᱭᱟᱹᱨ ᱠᱮᱫᱟ᱾ ᱟᱨ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ, ᱛᱚᱛᱠᱟᱞᱤᱱ ᱳᱭᱮᱥᱴ ᱵᱮᱝᱜᱚᱞ ᱥᱚᱨᱠᱟᱨ, ᱢᱟᱱᱮ ᱩᱱ ᱥᱚᱢᱚᱭ ᱨᱮ ᱡᱟᱦᱟᱸᱭ ᱥᱚᱨᱠᱟᱨ ᱛᱟᱦᱮᱸ ᱠᱟᱱᱟ, ᱩᱱᱤ ᱫᱚ ᱵᱟᱢ ᱥᱚᱨᱠᱟᱨ ᱮ ᱛᱟᱦᱮᱸ ᱠᱟᱱᱟ, ᱩᱱᱤ ᱦᱟᱸᱜ 125 ᱵᱚᱪᱷᱚᱨ ᱯᱩᱨᱛᱤ ᱯᱟᱹᱦᱤᱞᱮ ᱢᱟᱱᱟᱣ ᱵᱟᱛᱟᱣ ᱞᱮᱫᱟ, ᱱᱤᱭᱟᱹ ᱫᱚ ᱜᱚᱱᱯᱩᱨ ᱥᱤᱣᱲᱤ ᱨᱮ᱾ ᱟᱫᱚ ᱱᱤᱭᱟᱹ ᱛᱟᱭᱚᱢ ᱟᱨᱦᱚᱸ ᱠᱟᱛᱷᱟ ᱠᱚᱵᱚᱱ ᱟᱸᱡᱚᱢᱟ᱾ ᱟᱨ ᱚᱱᱟ ᱞᱟᱦᱟ ᱨᱮᱜᱮ ᱢᱤᱫ ᱵᱟᱨ ᱠᱟᱛᱷᱟ ᱟᱨ ᱢᱤᱫ ᱛᱷᱚᱲᱟᱧ ᱞᱟᱹᱭ ᱠᱟᱜ ᱜᱮ᱾ ᱟᱵᱚ ᱵᱚᱱ ᱵᱟᱲᱟᱭ ᱜᱮᱭᱟ, ᱱᱤᱭᱟᱹ ᱵᱷᱟᱨᱚᱛ ᱵᱚᱨᱥᱚ ᱥᱟᱫᱷᱤᱱ ᱞᱟᱹᱜᱤᱫ ᱛᱮ ᱡᱟᱦᱟᱸᱭ ᱦᱟᱸᱜ ᱤᱛᱤᱦᱟᱥ ᱨᱮ ᱪᱷᱟᱯ ᱠᱚ ᱤᱭᱟᱹᱣ ᱠᱟᱫᱟ, ᱡᱟᱹᱥᱛᱤ ᱠᱚ ᱯᱨᱟᱫᱷᱟᱱᱱᱚ ᱠᱚ ᱮᱢ ᱠᱟᱜ ᱠᱚᱣᱟ, ᱥᱮ ᱩᱱᱠᱩ ᱫᱚ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ ᱵᱚᱱ ᱢᱮᱱᱟ, 1857 ᱥᱟᱞ ᱨᱮ᱾ ᱱᱤᱭᱟᱹ ᱜᱮ ᱵᱚᱞᱮ ᱠᱚ ᱢᱮᱱᱟ ᱥᱟᱫᱷᱤᱱᱚᱛᱟ ᱨᱮᱱᱟᱜ ᱫᱚ ᱯᱟᱹᱦᱤᱞ ᱵᱤᱫᱽᱨᱳᱦᱚ ᱠᱟᱱᱟ, ᱡᱟᱦᱟᱸᱭ ᱫᱚ ᱦᱟᱸᱜ ᱡᱷᱟᱸᱥᱤᱨ ᱨᱟᱱᱤ, ᱱᱟᱱᱟ ᱥᱟᱦᱮᱵᱽ, ᱛᱟᱛᱤᱭᱟ ᱴᱳᱯᱤ, ᱱᱩᱠᱩ ᱥᱟᱦ ᱟᱞᱚᱢ, ᱱᱩᱠᱩ ᱢᱚᱝᱜᱚᱞ ᱯᱟᱱᱰᱮ ᱠᱚᱣᱟᱜ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱱᱤᱭᱟᱹ ᱫᱚ ᱥᱟᱹᱨᱤ ᱤᱛᱤᱦᱟᱥ ᱫᱚ ᱵᱟᱝ ᱠᱟᱱᱟ᱾ ᱥᱟᱹᱨᱤ ᱤᱛᱤᱦᱟᱥ ᱫᱚ ᱟᱵᱚᱣᱟᱜ ᱫᱚᱠᱚ ᱤᱭᱟᱹᱣ ᱟᱠᱟᱫ ᱛᱟᱵᱚᱱᱟ, ᱟᱵᱚᱣᱟᱜ ᱫᱚᱠᱚ ᱮᱠᱫᱚᱢ ᱠᱚ ᱫᱟᱱᱟᱝ ᱟᱠᱟᱫ ᱛᱟᱵᱚᱱᱟ, ᱥᱮ ᱠᱚ ᱫᱟᱯᱟᱞ ᱟᱠᱟᱫ ᱛᱟᱵᱚᱱᱟ᱾ ᱥᱟᱹᱦᱤ ᱤᱛᱤᱦᱟᱥ ᱡᱩᱫᱤ ᱵᱚᱱ ᱯᱟᱲᱦᱟᱣ ᱞᱮᱠᱷᱟᱡ, ᱯᱟᱹᱦᱤᱞ ᱥᱟᱫᱷᱤᱱᱚᱛᱟ ᱥᱚᱝᱜᱨᱟᱢ ᱫᱚ ᱦᱩᱭᱩᱜ ᱠᱟᱱ ᱛᱟᱵᱚᱱᱟ ᱱᱤᱭᱟᱹ 1855 ᱥᱟᱞ ᱨᱮᱱᱟᱜ 30ᱥᱮ ᱡᱩᱱ ᱨᱮ, ᱡᱟᱦᱟᱸ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚᱣᱟᱜ ᱞᱟᱹᱲᱦᱟᱹᱭ᱾ ᱢᱮᱱᱠᱷᱟᱱ ᱱᱩᱠᱩ ᱱᱮᱛᱟᱨ ᱠᱚ ᱡᱟᱦᱟᱸᱭ ᱤᱛᱤᱦᱟᱥ ᱵᱤᱫ ᱥᱮ ᱱᱤᱭᱟᱹ ᱵᱷᱟᱨᱚᱛ ᱫᱤᱥᱚᱢ ᱨᱮᱱ ᱥᱮ ᱥᱤᱧᱚᱛ ᱫᱤᱥᱚᱢ ᱨᱮᱱ ᱡᱟᱦᱟᱸᱭ ᱠᱚ ᱳᱭᱛᱤᱦᱟᱥᱤᱠ ᱵᱤᱫ ᱥᱮ ᱱᱩᱠᱩ ᱵᱨᱟᱦᱢᱚᱱᱱᱚᱵᱟᱫᱤ ᱡᱟᱦᱟᱸ ᱥᱚᱨᱠᱟᱨ ᱪᱟᱞᱟᱜ ᱠᱟᱱᱟ ᱱᱤᱭᱟᱹ ᱫᱤᱥᱚᱢ ᱨᱮ, ᱩᱱᱠᱩ ᱫᱚ ᱦᱟᱸᱜ ᱠᱚ ᱯᱨᱚᱪᱟᱨ ᱮᱫᱟ ᱥᱮ ᱠᱚ ᱯᱨᱚᱥᱟᱨ ᱮᱫᱟ, ᱥᱮ ᱤᱛᱤᱦᱟᱥ ᱨᱮᱦᱚᱸ ᱠᱚ ᱚᱞ ᱮᱫᱟ, ᱥᱮ ᱟᱵᱚ ᱠᱚ ᱨᱮᱱ ᱜᱤᱫᱽᱨᱟᱹ ᱠᱚᱦᱚᱸ ᱥᱤᱞᱮᱵᱟᱥ ᱨᱮᱦᱚᱸ ᱠᱚ ᱯᱟᱲᱦᱟᱣᱮᱫ ᱠᱚ ᱛᱟᱵᱚᱱᱟ᱾ ᱚᱱᱟ ᱫᱚ ᱦᱩᱭᱩᱜ ᱠᱟᱱᱟ 1857 ᱥᱟᱞ ᱨᱮᱱᱟᱜ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ᱾ ᱠᱤᱱᱛᱩ ᱱᱤᱭᱟᱹ ᱡᱩᱫᱤᱢ ᱧᱮᱞ ᱞᱮᱠᱷᱟᱡ, ᱱᱤᱭᱟᱹ ᱫᱚ ᱱᱩᱠᱩᱣᱟᱜ ᱥᱟᱢᱚᱜᱽᱨᱤᱠ ᱞᱟᱹᱲᱦᱟᱹᱭ ᱥᱮ ᱱᱤᱭᱟᱹ ᱫᱚ ᱟᱠᱚᱣᱟᱜ ᱯᱟᱨᱥᱚᱱᱟᱞ ᱞᱟᱵᱷ ᱞᱟᱹᱜᱤᱫ ᱱᱤᱭᱟᱹ ᱞᱟᱹᱲᱦᱟᱹᱭ ᱫᱚ ᱛᱟᱦᱮᱸ ᱠᱟᱱ ᱛᱟᱠᱚᱣᱟ᱾ ᱡᱟᱦᱟᱸᱭ ᱦᱟᱸᱜ ᱡᱷᱟᱸᱥᱤ ᱨᱟᱱᱤ ᱞᱚᱠᱠᱷᱤ ᱵᱟᱭ ᱮ ᱞᱟᱹᱲᱦᱟᱹᱭ ᱞᱮᱫᱟ, ᱩᱱᱤ ᱫᱚ ᱟᱭᱟᱜ ᱞᱟᱵᱷ ᱞᱟᱹᱜᱤᱫ ᱮ ᱞᱟᱹᱲᱦᱟᱹᱭ ᱞᱮᱫᱟ᱾ ᱡᱟᱦᱟᱸᱭ ᱦᱟᱸᱜ ᱢᱚᱝᱜᱚᱞ ᱯᱟᱱᱰᱮ, ᱩᱱᱤ ᱫᱚ ᱮᱱᱯᱷᱤᱞᱰ ᱨᱟᱭᱯᱷᱮᱞ ᱨᱮ ᱚᱱᱮ ᱰᱟᱝᱨᱟ ᱡᱤᱞ ᱠᱚ ᱢᱮᱥᱟᱞ, ᱰᱟᱝᱨᱟ ᱡᱤᱞ ᱨᱮᱱᱟᱜ ᱪᱚᱨᱵᱤ ᱠᱚ ᱢᱮᱥᱟᱞ ᱞᱮᱫ, ᱚᱱᱟ ᱠᱷᱟᱹᱛᱤᱨ ᱛᱮ ᱩᱱᱤ ᱫᱚ ᱟᱭᱟᱜ ᱡᱟᱹᱛ ᱡᱟᱛᱮ ᱵᱟᱝ ᱪᱟᱞᱟᱜ, ᱚᱱᱟ ᱞᱟᱹᱜᱤᱫ ᱛᱮ ᱞᱟᱹᱲᱦᱟᱹᱭ ᱞᱮᱫᱟ᱾ ᱢᱮᱱᱠᱷᱟᱱ ᱥᱟᱢᱚᱜᱽᱨᱤᱠ ᱫᱤᱥᱚᱢ ᱨᱮᱱ ᱦᱚᱲ ᱞᱟᱹᱜᱤᱫ ᱫᱚ ᱩᱱᱤᱭᱟᱜ ᱫᱚ ᱠᱳᱱᱳ ᱯᱨᱚᱛᱤᱵᱟᱫ ᱵᱟᱝ ᱛᱟᱦᱮᱸ ᱠᱟᱱ ᱛᱟᱭᱟ᱾ ᱪᱮᱫᱟᱜ ᱥᱮ ᱩᱱᱤ ᱫᱚ ᱚᱱᱟ ᱵᱨᱤᱴᱤᱥ ᱥᱚᱨᱠᱟᱨ ᱨᱮᱱ ᱩᱱᱤ ᱫᱚ ᱢᱤᱫᱴᱮᱱ ᱥᱤᱯᱟᱦᱤ ᱛᱟᱦᱮᱸ ᱠᱟᱱᱟ᱾ ᱥᱩᱛᱚᱨᱟᱝ ᱩᱱᱤᱭᱟᱜ ᱫᱚ ᱠᱳᱱᱳ ᱮᱢ ᱵᱟᱝ ᱛᱟᱦᱮᱸ ᱠᱟᱱ ᱛᱟᱭᱟ ᱥᱮ ᱩᱫᱽᱫᱮᱥᱥᱚ ᱵᱟᱝ ᱛᱟᱦᱮᱸ ᱠᱟᱱ ᱛᱟᱭᱟ ᱡᱮ ᱱᱤᱭᱟᱹ ᱫᱤᱥᱚᱢ ᱨᱮᱱ, ᱵᱷᱟᱨᱚᱛ ᱫᱤᱥᱚᱢ ᱨᱮᱱ ᱦᱚᱲᱤᱧ ᱯᱷᱩᱨᱜᱟᱹᱞ ᱠᱚᱣᱟ, ᱚᱱᱟ ᱠᱤᱱᱛᱩ ᱩᱱᱤᱭᱟᱜ ᱠᱳᱱᱳ ᱩᱫᱽᱫᱮᱥᱥᱚ ᱵᱟᱝ ᱛᱟᱦᱮᱸ ᱠᱟᱱ ᱛᱟᱭᱟ᱾ ᱮᱱ ᱨᱮᱦᱚᱸ ᱠᱤᱱᱛᱩ ᱢᱚᱝᱜᱚᱞ ᱯᱟᱱᱰᱮ ᱡᱚᱠᱷᱚᱱ ᱠᱚ ᱯᱷᱟᱹᱥᱤ ᱠᱮᱫᱮᱭᱟ, ᱩᱱᱤ ᱜᱮ ᱠᱤᱱᱛᱩ ᱵᱷᱟᱨᱚᱛ ᱫᱤᱥᱚᱢ ᱨᱮᱱ ᱯᱟᱹᱦᱤᱞ ᱠᱤᱱᱛᱩ ᱥᱚᱦᱤᱫ ᱠᱚ ᱧᱩᱛᱩᱢ ᱠᱮᱫᱮᱭᱟ᱾ ᱟᱫᱚ ᱡᱟᱦᱟᱸᱭ ᱠᱚ ᱤᱛᱤᱦᱟᱥ ᱯᱮ ᱯᱟᱲᱦᱟᱜ ᱠᱟᱱ ᱛᱟᱵᱚᱱᱟ ᱥᱮ ᱡᱟᱦᱟᱸᱭ ᱠᱚ ᱱᱤᱭᱟᱹ ᱠᱚ ᱞᱤᱭᱮ ᱯᱮ ᱨᱤᱥᱟᱨᱪ ᱮᱫ ᱛᱟᱵᱚᱱᱟ, ᱦᱚᱸᱜᱼᱚ ᱱᱤᱭᱟᱹ ᱠᱚ ᱛᱷᱚᱲᱟ ᱢᱚᱡᱽ ᱛᱮ ᱫᱮᱠᱷᱵᱷᱟᱞ ᱠᱟᱛᱮ ᱨᱤᱥᱟᱨᱪ ᱛᱟᱵᱚᱱ ᱯᱮ᱾ ᱱᱤᱭᱟᱹ ᱠᱚᱫᱚ ᱟᱵᱚᱣᱟᱜ ᱥᱟᱯᱨᱮᱥᱚᱱ ᱠᱟᱛᱮ ᱟᱠᱚᱣᱟᱜ ᱞᱟᱦᱟ ᱨᱮᱱᱟᱜ ᱢᱤᱫᱴᱮᱱ ᱠᱩᱨᱩᱢᱩᱴᱩ᱾ ᱟᱫᱚ ᱦᱚᱸᱜᱼᱚ ᱱᱤᱭᱟᱹ ᱠᱚ ᱠᱟᱛᱷᱟ ᱞᱤᱭᱮ ᱜᱮ ᱢᱤᱫ ᱵᱟᱨ ᱠᱟᱛᱷᱟ ᱥᱟᱶᱛᱮ ᱚᱱᱚᱬᱦᱮ ᱟᱵᱚᱭ ᱟᱸᱡᱚᱢ ᱟᱵᱚᱱ ᱛᱟᱵᱚᱱᱟ ᱢᱟᱱᱚᱛᱟᱱᱤ ᱡᱚᱵᱟ ᱢᱩᱨᱢᱩ᱾ ᱢᱮᱰᱟᱢ, ᱢᱟᱭᱠᱨᱳᱯᱷᱳᱱ ᱚᱱ ᱛᱟᱢ᱾ ᱥᱟᱱᱟᱢ ᱠᱚ ᱫᱚᱦᱲᱟ ᱛᱮ ᱡᱚᱦᱟᱨ᱾ ᱢᱤᱫ ᱚᱱᱚᱬᱦᱮ ᱠᱷᱚᱱᱤᱧ ᱮᱦᱚᱵᱟ᱾ ᱡᱤᱭᱚᱱ ᱰᱟᱦᱟᱨ᱾ ᱟᱢᱟᱜ ᱥᱟᱱᱟᱢᱟᱜ ᱡᱟᱦᱟᱸ ᱛᱮ ᱟᱢᱮᱢ ᱛᱤᱨᱯᱤᱫᱚᱜ ᱠᱟᱱᱟ, ᱩᱱᱠᱩ ᱜᱮ ᱟᱢᱨᱮᱱ ᱫᱩᱞᱟᱹᱲᱤᱭᱟᱹ ᱫᱚ᱾ ᱡᱚᱠᱷᱚᱱ ᱱᱚᱣᱟ ᱛᱤᱨᱯᱤᱫ ᱢᱚᱱᱮ ᱡᱤᱣᱤ ᱪᱮ ᱨᱟᱠᱟᱵᱼᱟ ᱧᱟᱯᱟᱢ ᱞᱟᱹᱜᱤᱫ ᱫᱩᱠ ᱢᱩᱦᱤᱢ ᱦᱚᱸᱢ ᱟᱯᱱᱟᱨ ᱜᱚᱫᱟ᱾ ᱡᱟᱹᱱᱩᱢ ᱡᱷᱟᱹᱱᱴᱤ ᱡᱟᱸᱜᱮ ᱫᱟᱨᱟᱢ ᱦᱚᱸ ᱮᱨᱮᱲ ᱯᱟᱨᱚᱢ ᱠᱟᱛᱮ ᱥᱩᱜᱟᱹᱲ ᱦᱚᱨᱛᱮ ᱞᱟᱦᱟ ᱪᱟᱞᱟᱜ ᱜᱮᱭᱟᱢ ᱫᱩᱞᱟᱹᱲᱤᱭᱟᱹ ᱴᱷᱮᱱ᱾ ᱚᱱᱟ ᱜᱮ ᱠᱟᱱᱟ ᱡᱮᱜᱮᱛ ᱨᱮᱭᱟᱜ ᱥᱟᱹᱨᱤ ᱫᱩᱞᱟᱹᱲ ᱨᱮᱭᱟᱜ ᱥᱚᱱᱛᱚᱠ, ᱥᱚᱱᱚᱛ ᱪᱩᱨᱤᱛ ᱨᱮᱭᱟᱜ ᱥᱟᱢᱯᱷᱟᱣ ᱫᱟᱲᱮ᱾ ᱟᱢᱟᱜ ᱡᱟᱦᱟᱸ ᱥᱟᱱᱟᱝ ᱢᱮᱱᱟᱜ, ᱟᱢ ᱛᱮᱜᱮ ᱟᱸᱜᱚᱪ ᱢᱮ, ᱛᱚᱵᱮᱢ ᱧᱟᱢᱟ ᱥᱟᱹᱨᱤ ᱥᱚᱛ ᱱᱤᱨᱟᱹᱭ ᱫᱩᱞᱟᱹᱲ᱾ ᱡᱚᱠᱷᱚᱱ ᱢᱟᱹᱱᱢᱤ ᱟᱡᱟᱜ ᱥᱟᱱᱟᱝ ᱛᱟᱭ ᱡᱟᱦᱟᱸ ᱴᱷᱟᱶ ᱨᱮ ᱛᱤᱨᱯᱤᱫᱚᱜᱼᱟ, ᱚᱸᱰᱮ ᱜᱮ ᱢᱮᱱᱟᱜ ᱫᱩᱞᱟᱹᱲ ᱨᱮᱱᱟᱜ ᱱᱤᱨᱚᱲ ᱢᱩᱴᱷᱟᱹᱱ᱾ ᱟᱢ ᱠᱷᱚᱱ ᱡᱟᱦᱟᱸᱭ ᱠᱚ ᱢᱟᱲᱟᱝ ᱜᱮᱭᱟ, ᱩᱱᱠᱩ ᱫᱚ ᱜᱚᱨᱚᱡᱽ ᱫᱩᱞᱟᱹᱲ ᱥᱟᱶᱛᱮ ᱢᱟᱹᱱ ᱮᱢᱟ ᱠᱚᱢ, ᱛᱚᱵᱮᱢ ᱧᱟᱢᱟ ᱛᱷᱩᱢ ᱩᱢᱟᱹᱲ ᱥᱟᱨᱮᱲ᱾ ᱱᱚᱣᱟ ᱠᱚᱨᱮ ᱠᱷᱚᱱ ᱵᱟᱰᱟᱭ ᱢᱮ, ᱱᱤᱯᱷᱚᱴ ᱱᱤᱨᱚᱲ ᱢᱟᱹᱱᱢᱤ ᱠᱟᱱᱟᱢ, ᱧᱮᱞ ᱢᱮ ᱦᱟᱱᱮ ᱢᱟᱨᱥᱟᱞ ᱟᱜᱟᱢ᱾ ᱟᱢ ᱟᱢ ᱛᱮᱜᱮ ᱛᱩᱱᱩᱢᱚᱜ ᱢᱮ, ᱚᱱᱛᱚᱨ ᱢᱚᱱᱮ ᱛᱟᱢ ᱪᱮᱸᱜᱷᱟᱭ ᱢᱮ, ᱡᱟᱹᱯᱤᱫ ᱦᱨᱤᱫᱚᱭ ᱛᱟᱢ ᱮᱵᱷᱮᱱᱮᱢ᱾ ᱮᱱᱠᱷᱟᱱᱮᱢ ᱵᱟᱰᱟᱭ ᱧᱟᱢᱟ ᱟᱢᱟᱜ ᱦᱨᱤᱫᱚᱭ ᱨᱮᱱᱟᱜ ᱜᱟᱹᱦᱤᱨ ᱩᱭᱦᱟᱹᱨ, ᱥᱟᱨᱪᱟ ᱢᱚᱱᱮ ᱨᱮᱱᱟᱜ ᱫᱤᱥ ᱦᱩᱫᱤᱥ᱾ ᱟᱞᱚᱢ ᱩᱭᱦᱟᱹᱨᱚᱜᱼᱟ ᱞᱤᱪᱟᱹᱲ ᱜᱮᱭᱟᱢ, ᱟᱞᱚᱢ ᱢᱚᱠᱚᱧᱚᱜᱼᱟ ᱦᱩᱰᱤᱧ ᱜᱮᱭᱟᱢ᱾ ᱟᱢ ᱨᱮᱦᱚᱸ ᱢᱮᱱᱟᱜ ᱱᱤᱯᱷᱚᱴ ᱱᱤᱨᱟᱹᱭ, ᱯᱚᱴᱠᱚᱡ ᱚᱪᱚᱭ ᱢᱮ ᱠᱟᱦᱮᱫ ᱫᱟᱲᱮ, ᱯᱚᱦᱟ ᱥᱟᱜᱮᱱ ᱢᱮ ᱞᱮᱜᱮᱡ ᱞᱮᱜᱮᱡ, ᱡᱚ ᱵᱟᱦᱟᱭ ᱢᱮ ᱫᱷᱟᱹᱨᱛᱤ ᱥᱟᱨᱮᱲ᱾ ᱟᱢᱟᱜ ᱚᱱᱟ ᱞᱟᱥᱟᱬᱦᱮᱫ ᱩᱭᱦᱟᱹᱨ, ᱟᱢᱟᱜ ᱚᱱᱟ ᱜᱚᱱᱚᱲᱦᱮᱫ ᱚᱢ, ᱛᱟᱹᱯᱩᱜ ᱠᱚᱜ ᱢᱟ ᱦᱨᱤᱫᱚᱭ ᱜᱟᱲ ᱨᱮ᱾ ᱵᱟᱹᱲᱤᱡᱟᱜ ᱠᱚᱫᱚ ᱥᱟᱦᱟ ᱠᱟᱜ ᱢᱮ, ᱵᱩᱜᱤᱭᱟᱜ ᱠᱚᱫᱚ ᱟᱸᱜᱚᱪ ᱡᱚᱜ ᱢᱮ, ᱦᱤᱥᱠᱟᱹ ᱦᱚᱞᱚᱝ ᱠᱚᱫᱚ ᱮᱨᱮᱲ ᱯᱷᱟᱨᱟᱠ ᱢᱮ᱾ ᱪᱤᱨᱜᱟᱹᱞ ᱪᱤᱨᱛᱟᱢ ᱦᱤᱯᱤᱲ ᱢᱮ, ᱦᱤᱛ ᱥᱮᱨᱮᱧ ᱨᱟᱦᱟ ᱨᱟᱣᱟᱣ ᱢᱮ, ᱡᱮ ᱢᱟᱱᱣᱟ ᱡᱚᱛᱚ ᱵᱚᱭᱦᱟ ᱢᱤᱥᱤ ᱥᱟᱱᱟᱢ ᱡᱩᱢᱤᱫ ᱠᱚᱢ, ᱫᱤᱞ ᱫᱟᱲᱮ ᱠᱟᱦᱮᱫ ᱮᱢᱟ ᱠᱚᱢ, ᱥᱚᱛ ᱱᱤᱨᱟᱹᱭ ᱦᱚᱨᱛᱮ ᱜᱚᱭᱚᱱ ᱠᱚᱢ᱾ ᱟᱨ ᱢᱤᱫ ᱟᱛᱟᱝ ᱛᱤᱧ ᱵᱤᱱ ᱡᱚᱦᱟᱨ, ᱱᱚᱣᱟ ᱫᱚ ᱰᱚᱠᱴᱚᱨ ᱰᱚᱢᱟᱱ ᱥᱟᱦᱩ ᱥᱟᱢᱤᱨ ᱚᱞᱟᱜ ᱚᱱᱚᱬᱦᱮ᱾ ᱵᱤᱨ ᱵᱟᱱᱴᱟ ᱥᱤᱫᱩ ᱠᱟᱹᱱᱩ ᱪᱩᱱᱩ ᱢᱩᱨᱢᱩ ᱦᱚᱯᱚᱱ, ᱩᱯᱮᱞ ᱞᱮᱱᱟ ᱵᱤᱱ ᱫᱤᱥᱚᱢ ᱛᱚᱣᱟ ᱫᱟᱨᱮ ᱠᱩᱠᱤ ᱠᱷᱚᱱ᱾ ᱦᱟᱥᱟ ᱦᱚᱲᱢᱚ ᱱᱤᱭᱟᱹ ᱡᱚᱠᱷᱮᱱ ᱵᱟᱹᱱᱩᱜ ᱛᱟᱹᱵᱤᱱ ᱨᱮᱦᱚᱸ, ᱚᱦᱚᱛᱮᱫ ᱜᱮ ᱦᱤᱲᱤᱧ ᱞᱮᱱᱟ ᱧᱩᱛᱩᱢ ᱛᱟᱹᱵᱤᱱ ᱫᱚ᱾ ᱥᱟᱛ ᱥᱟᱹᱢᱩᱫ ᱯᱟᱨᱚᱢ ᱠᱷᱚᱱᱟᱜ ᱵᱤᱞᱟᱹᱛ ᱫᱤᱥᱚᱢ ᱦᱚᱲ ᱦᱮᱡ ᱠᱟᱛᱮ ᱠᱚ ᱜᱩᱞᱟᱹᱢ ᱞᱮᱫ ᱵᱚᱱ ᱟᱵᱚ ᱫᱤᱥᱚᱢ ᱦᱚᱲ᱾ ᱫᱚᱠᱷᱚᱞ ᱟᱠᱟᱫ ᱛᱟᱦᱮᱱᱟᱠᱚ ᱡᱚᱱᱚᱢ ᱫᱤᱥᱚᱢ ᱛᱟᱵᱚᱱ, ᱢᱮᱨᱚᱢ ᱵᱷᱤᱰᱤ ᱵᱟᱨᱟᱠ ᱜᱮᱠᱚ ᱞᱮᱠᱷᱟ ᱧᱟᱢ ᱞᱮᱫ ᱵᱚᱱ᱾ ᱦᱚᱲ ᱦᱚᱲ ᱨᱮ ᱡᱟᱱᱟᱢ ᱚᱪᱚ ᱠᱟᱛᱮ ᱮᱯᱮᱨ ᱦᱮᱸᱰᱮᱡ, ᱥᱟᱹᱫᱷᱤᱱ ᱛᱟᱦᱮᱱ ᱨᱮᱸᱜᱮᱡ ᱛᱟᱵᱚᱱ ᱫᱷᱩᱨᱟᱹᱣ ᱞᱮᱱ ᱠᱚ ᱨᱮᱨᱮᱡ᱾ ᱜᱚᱲᱚ ᱜᱮᱠᱚ ᱛᱤᱸᱜᱩ ᱟᱠᱟᱱ ᱛᱟᱦᱮᱱ ᱟᱫᱚᱢ ᱦᱚᱲ, ᱠᱤᱥᱟᱹᱬ ᱫᱷᱚᱢᱚᱠ ᱛᱮᱠᱚ ᱠᱟᱹᱵᱩᱞᱮᱫ ᱠᱚ ᱨᱮᱸᱜᱮᱡ ᱦᱚᱲ᱾ ᱯᱚᱨᱫᱮᱥᱤᱭᱟᱹ ᱠᱚᱣᱟᱜ ᱛᱟᱵᱮ ᱵᱟᱹᱵᱤᱱ ᱥᱟᱦᱟᱣ ᱞᱮᱫ, ᱜᱩᱞᱟᱹᱢ ᱛᱚᱱᱚᱞ ᱛᱚᱯᱟᱜ ᱞᱟᱹᱜᱤᱫ ᱫᱚᱵᱤᱱ ᱢᱩᱨᱩᱠ ᱞᱮᱫ, ᱫᱤᱥᱚᱢ ᱦᱚᱲ ᱵᱤᱱ ᱟᱹᱭᱩᱨ ᱞᱮᱫ ᱠᱚ ᱥᱟᱹᱫᱷᱤᱱᱚᱜ ᱞᱟᱹᱜᱤᱫ, ᱮᱵᱷᱮᱱ ᱵᱮᱨᱮᱫ ᱞᱮᱱ ᱠᱚ ᱡᱚᱛᱚ ᱫᱮᱭᱟ ᱠᱟᱛᱮ ᱡᱟᱹᱯᱤᱫ᱾ ᱟᱹᱵᱤᱱ ᱟᱹᱭᱩᱨ ᱛᱮᱠᱚ ᱞᱟᱦᱟ ᱞᱮᱱᱟ ᱫᱤᱥᱚᱢ ᱯᱷᱟᱹᱫ, ᱛᱤᱸᱜᱩ ᱫᱟᱨᱟᱢ ᱞᱮᱫ ᱠᱚᱣᱟ ᱠᱚ ᱤᱝᱨᱮᱡᱤ ᱨᱟᱡᱽ ᱯᱷᱟᱹᱫ᱾ ᱟᱭᱢᱟ ᱴᱷᱮᱱ ᱠᱚ ᱞᱟᱹᱲᱦᱟᱹᱭ ᱞᱮᱱᱟ ᱟᱹᱰᱤ ᱜᱷᱟᱴᱢᱟᱹᱨ, ᱫᱟᱜ ᱡᱟᱹᱲᱤ ᱞᱮᱠᱟ ᱧᱩᱨᱦᱟᱹ ᱞᱮᱱ ᱛᱟᱠᱚ ᱟᱥᱟᱨ᱾ ᱜᱩᱞᱤ ᱵᱟᱹᱨᱩᱫ ᱴᱷᱮᱱ ᱫᱚ ᱢᱮᱱᱮ ᱵᱟᱠᱚ ᱴᱟᱨᱦᱟᱣ ᱞᱮᱱ, ᱛᱤᱱᱟᱹᱜ ᱵᱩᱥᱟᱹᱜ ᱫᱤᱥᱚᱢ ᱦᱚᱲ ᱥᱩᱢᱟᱹᱨ ᱞᱮᱱ, ᱟᱞᱟᱝ ᱠᱮᱫ ᱛᱟᱹᱵᱤᱱ ᱡᱤᱣᱤ ᱫᱷᱚᱱ, ᱵᱤᱨ ᱵᱟᱱᱴᱟ ᱥᱤᱫᱩ ᱠᱟᱹᱱᱩ ᱫᱤᱥᱚᱢ ᱜᱚ ᱦᱚᱯᱚᱱ᱾ ᱡᱟᱱᱟᱢ ᱫᱤᱥᱚᱢ ᱥᱟᱹᱫᱷᱤᱱ ᱚᱪᱚᱭ ᱨᱮᱵᱤᱱ ᱫᱟᱲᱮᱭᱮᱱ, ᱱᱟᱜᱟᱢ ᱨᱮ ᱛᱤᱨᱮ ᱡᱩᱜᱮ ᱧᱩᱛᱩᱢ ᱛᱟᱦᱮᱱ ᱛᱟᱹᱵᱤᱱ, ᱥᱚᱱᱚᱛ ᱡᱤᱭᱚᱱ ᱫᱟᱲᱮ ᱛᱟᱹᱵᱤᱱ ᱵᱟᱪᱚᱝ ᱛᱷᱟᱞᱮᱱ, ᱡᱚᱱᱚᱢ ᱫᱤᱥᱚᱢ ᱛᱟᱹᱵᱤᱱ ᱥᱟᱹᱫᱷᱤᱱ ᱛᱮᱦᱚᱸ ᱥᱟᱹᱫᱷᱤᱱᱮ᱾ ᱫᱮᱭᱟ ᱜᱤᱰᱤ ᱟᱠᱟᱫ ᱛᱟᱦᱮᱱᱟᱵᱤᱱ ᱡᱤᱣᱤ ᱵᱚᱛᱚᱨ, ᱢᱟᱨᱟᱝ ᱵᱩᱨᱩ ᱡᱟᱦᱮᱨ ᱮᱨᱟᱣᱟᱜ ᱧᱟᱢ ᱵᱤᱱ ᱵᱷᱚᱨ, ᱫᱤᱥᱚᱢ ᱫᱩᱞᱟᱹᱲ ᱯᱮᱨᱮᱡ ᱛᱟᱦᱮᱸ ᱠᱟᱱ ᱛᱟᱹᱵᱤᱱᱟ ᱢᱚᱱ, ᱟᱛᱟᱝ ᱛᱤᱧ ᱵᱤᱱ ᱱᱮᱦᱚᱨ ᱡᱚᱦᱟᱨ ᱵᱤᱨ ᱵᱟᱱᱴᱟ ᱦᱚᱯᱚᱱ᱾ ᱥᱟᱱᱟᱢ ᱠᱚᱜᱮ ᱵᱚᱱ ᱵᱟᱲᱟᱭᱟ ᱦᱩᱞ ᱢᱟᱦᱟ ᱨᱮᱱᱟᱜ ᱱᱚᱜᱼᱚᱭ ᱜᱟᱞᱚᱪ ᱢᱟᱱᱚᱛᱤᱭᱟᱹ ᱡᱚᱭᱚᱱᱛᱤ ᱢᱩᱨᱢᱩ ᱞᱟᱹᱭᱟᱫ ᱵᱚᱱ ᱜᱮᱭᱟᱭ᱾ ᱚᱱᱟᱛᱮ ᱟᱹᱰᱤ ᱫᱚ ᱵᱟᱝ ᱫᱚᱦᱲᱟ ᱠᱟᱛᱮ ᱥᱟᱱᱟᱢ ᱠᱚᱜᱮ ᱵᱚᱱ ᱵᱟᱲᱟᱭᱟ ᱦᱩᱞ ᱫᱚ ᱪᱮᱫ ᱞᱟᱹᱜᱤᱫ ᱦᱩᱭ ᱞᱮᱱᱟ᱾ ᱟᱵᱚᱣᱟᱜ ᱨᱚᱰᱚᱡ ᱠᱚᱪᱞᱚᱱ, ᱤᱝᱨᱮᱡᱽ ᱠᱚᱣᱟᱜ ᱨᱚᱰᱚᱡ ᱠᱚᱪᱞᱚᱱ ᱟᱵᱚ ᱛᱟᱞᱟᱨᱮ ᱱᱟᱦᱟᱪᱟᱨ ᱟᱹᱰᱤ ᱵᱟᱹᱲᱛᱤ ᱞᱮᱱᱛᱮ ᱵᱟᱹᱠᱤᱱ ᱥᱟᱦᱟᱣ ᱞᱮᱜᱼᱟ ᱥᱤᱫᱩ ᱠᱟᱹᱱᱦᱩ, ᱪᱟᱸᱫᱽ ᱵᱷᱟᱭᱨᱳ᱾ ᱵᱚᱭᱦᱟ ᱠᱚ ᱜᱚᱲᱚ ᱞᱟᱹᱜᱤᱫ ᱫᱚᱱ ᱠᱷᱟᱸᱡᱚ ᱞᱮᱱᱟ ᱠᱤᱱ ᱯᱷᱩᱞᱳ ᱡᱷᱟᱱᱚ᱾ ᱱᱩᱠᱤᱱ ᱦᱚᱸ ᱟᱵᱚᱨᱤᱱ ᱛᱤᱨᱞᱟᱹ ᱵᱤᱨ᱾ ᱟᱵᱚᱨᱤᱱ ᱥᱟᱱᱛᱟᱲ ᱦᱚᱯᱚᱱ ᱥᱟᱶ ᱥᱟᱶᱛᱮ ᱮᱴᱟᱜ ᱟᱹᱫᱤᱵᱟᱹᱥᱤ ᱡᱟᱹᱛ ᱨᱤᱱ ᱦᱚᱲ ᱦᱚᱸ ᱜᱚᱲᱚ ᱠᱚ ᱛᱤᱸᱜᱩ ᱞᱮᱱ ᱜᱮᱭᱟ᱾ ᱢᱮᱱᱠᱷᱟᱱ ᱜᱩᱞᱤ ᱵᱟᱹᱨᱩᱫ, ᱥᱮᱸᱜᱮᱞ ᱴᱩᱴᱤ ᱥᱟᱢᱟᱝ ᱨᱮ ᱵᱟᱠᱚ ᱴᱟᱨᱦᱟᱣ ᱫᱟᱲᱮᱭᱟᱫᱼᱟ᱾ ᱟᱠᱚᱣᱟᱜ ᱡᱤᱭᱚᱱ ᱠᱚ ᱮᱢ ᱠᱮᱜᱼᱟ ᱟᱵᱚᱣᱟᱜ ᱫᱤᱥᱚᱢ ᱵᱟᱧᱪᱟᱣ ᱞᱟᱹᱜᱤᱫ, ᱟᱵᱚ ᱠᱚ ᱚᱣᱟᱨ ᱫᱩᱜ ᱞᱟᱹᱜᱤᱫ᱾ ᱢᱮᱱᱠᱷᱟᱱ ᱩᱠᱩᱨ ᱱᱤᱛ ᱩᱱᱠᱩᱣᱟᱜ ᱡᱤᱭᱚᱱ ᱪᱟᱞᱟᱣᱮᱱᱟ ᱟᱵᱚ ᱠᱚ ᱞᱟᱹᱜᱤᱫ ᱜᱮ᱾ ᱢᱮᱱᱠᱷᱟᱱ ᱟᱵᱚ ᱫᱚ ᱩᱱᱠᱩ ᱩᱭᱦᱟᱹᱨ ᱛᱮ ᱱᱤᱛᱚᱜ ᱫᱷᱟᱹᱵᱤᱡ ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱᱟ᱾ ᱚᱱᱟᱜᱮ ᱫᱩᱠ ᱨᱮᱱᱟᱜ ᱠᱟᱛᱷᱟ᱾ ᱩᱱᱠᱩᱣᱟᱜ ᱡᱤᱣᱤ ᱟᱞᱟᱭ ᱠᱷᱟᱹᱛᱤᱨ ᱟᱵᱚᱣᱟᱜ ᱢᱮᱫ ᱫᱟᱜ ᱡᱚᱨᱚᱜ ᱠᱟᱱᱟ ᱪᱮ ᱵᱟᱝᱟ, ᱚᱱᱟ ᱦᱚᱸ ᱦᱤᱫᱤᱡ ᱢᱮᱱᱟᱜᱼᱟ᱾ ᱪᱮᱫᱟᱜ ᱵᱟᱝᱢᱟ ᱱᱤᱛᱚᱜ ᱜᱮᱵᱚᱱ ᱟᱸᱡᱚᱢ ᱠᱮᱜᱼᱟ, ᱚᱠᱟᱨᱮ ᱪᱚᱝ ᱚᱨᱠᱮᱥᱴᱨᱟ, ᱚᱠᱟᱨᱮ ᱪᱚᱝ ᱮᱱᱮᱡ ᱥᱮᱨᱮᱧ, ᱚᱠᱟᱨᱮ ᱪᱚᱝ ᱰᱨᱟᱢᱟ ᱠᱚᱢᱯᱤᱴᱤᱥᱚᱱ ᱦᱩᱞ ᱢᱟᱦᱟ ᱧᱩᱛᱩᱢ ᱛᱮᱵᱚᱱ ᱠᱚᱨᱟᱣᱮᱜᱼᱟ᱾ ᱚᱱᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ᱾ ᱩᱱᱠᱩ ᱵᱚᱱ ᱩᱭᱦᱟᱹᱨ ᱠᱚᱢᱟ, ᱟᱵᱚᱨᱮᱱ ᱦᱚᱱ ᱜᱟᱬᱟ ᱵᱚᱱ ᱵᱟᱲᱟᱭ ᱦᱚᱪᱚ ᱠᱚᱢᱟ ᱪᱮᱫ ᱞᱟᱹᱜᱤᱫ ᱦᱩᱞ ᱦᱩᱭ ᱞᱮᱱᱟ, ᱩᱱᱠᱩ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱚ ᱚᱠᱚᱭ ᱠᱚᱠᱚ ᱛᱟᱦᱮᱸ ᱠᱟᱱᱟ, ᱩᱱᱠᱩᱣᱟᱜ ᱫᱟᱲᱮ ᱪᱮᱫ ᱞᱮᱠᱟᱱᱟᱜ ᱛᱟᱦᱮᱸ ᱠᱟᱱᱟ, ᱪᱮᱫ ᱞᱮᱠᱟᱛᱮ ᱱᱩᱱᱟᱹᱜ ᱥᱟᱸᱜᱮ ᱦᱚᱲ ᱠᱚ ᱡᱟᱣᱨᱟ ᱞᱮᱫ ᱠᱚᱣᱟ ᱟᱨ ᱥᱟᱨᱡᱚᱢ ᱜᱤᱨᱟᱹᱛᱮ ᱜᱚᱴᱟ ᱫᱤᱥᱚᱢ ᱨᱤᱱ ᱦᱚᱲ ᱠᱚ ᱡᱟᱣᱨᱟ ᱞᱮᱱᱟ ᱵᱷᱚᱜᱽᱱᱟᱰᱤ ᱨᱮ, ᱚᱱᱟ ᱠᱚᱵᱚᱱ ᱞᱟᱹᱭ ᱟᱠᱚ ᱢᱟ᱾ ᱱᱤᱛ ᱨᱤᱱ ᱦᱚᱱ ᱜᱟᱬᱟ ᱵᱟᱠᱚ ᱵᱟᱲᱟᱭᱟ ᱦᱩᱞ ᱫᱚ ᱪᱮᱫ ᱠᱟᱱᱟ, ᱥᱤᱫᱩ ᱠᱟᱹᱱᱦᱩ ᱚᱠᱚᱭ ᱠᱟᱱᱟ ᱠᱚ, ᱪᱟᱸᱫᱽ ᱵᱷᱟᱭᱨᱳ ᱚᱠᱚᱭ ᱠᱟᱱᱟ ᱠᱚ, ᱵᱟᱵᱚᱱ ᱵᱟᱲᱟᱭ ᱦᱚᱪᱚ ᱫᱟᱲᱮᱭᱟᱠᱚ ᱠᱟᱱᱟ᱾ ᱚᱱᱟ ᱦᱚᱸ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱹᱰᱤ ᱜᱟᱱ ᱞᱟᱹᱭ ᱞᱮᱠᱟᱱᱟᱜ ᱢᱮᱱᱟᱜ ᱜᱮᱭᱟ᱾ ᱢᱤᱫ ᱥᱮᱨᱮᱧ ᱞᱮᱠᱟᱛᱮ ᱵᱷᱟᱨᱚᱛ ᱫᱤᱥᱚᱢ ᱵᱟᱲᱟᱭ ᱞᱟᱹᱜᱤᱫ, ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱮᱵᱷᱮᱱ ᱟᱲᱟᱝ ᱛᱟᱨᱠᱚᱭᱮᱱᱟ, ᱵᱷᱟᱨᱚᱛ ᱵᱟᱥᱤ ᱠᱚ ᱮᱵᱷᱮᱱᱮᱱᱟ᱾ ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱵᱤᱨ ᱢᱟᱭᱟᱢ ᱵᱤᱱ ᱥᱟᱨᱥᱟ ᱠᱮᱫᱟ, ᱵᱟᱨᱮ ᱛᱩᱞᱩᱡ ᱵᱤᱱ ᱛᱩᱯᱩᱫ ᱮᱱᱟ᱾ ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱪᱷᱩᱴᱟᱹᱣ ᱮᱱᱟ ᱵᱤᱱ ᱯᱷᱩᱨᱜᱟᱹᱞ ᱨᱮᱱᱟᱜ ᱢᱟᱭᱟᱝ ᱜᱮᱞᱮ᱾ ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱛᱤᱨᱩᱵ ᱮᱱᱟ ᱵᱟᱹᱭᱨᱤ ᱫᱟᱲᱮ, ᱪᱟᱞᱟᱫ ᱵᱚᱱᱟ ᱠᱚ ᱫᱤᱥᱚᱢ ᱛᱟᱵᱚᱱ᱾ ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱩ, ᱮᱵᱷᱮᱱ ᱠᱷᱮᱨᱣᱟᱲ ᱵᱤᱨ᱾ ᱚᱱᱟᱛᱮ ᱢᱮᱱ ᱥᱟᱱᱟᱧᱟ, ᱰᱷᱮᱨ ᱠᱟᱭ ᱛᱮᱫᱚ ᱟᱵᱚ ᱛᱤᱨᱞᱟᱹ ᱠᱚᱦᱚᱸ ᱱᱤᱛᱚᱜ ᱫᱚ ᱠᱚᱲᱟ ᱦᱚᱯᱚᱱ ᱥᱟᱶ ᱥᱟᱶ ᱛᱮᱜᱮ ᱡᱟᱸᱜᱟ ᱵᱚᱱ ᱞᱟᱯᱷᱟᱭᱮᱫ ᱠᱟᱱᱟ᱾ ᱟᱵᱚᱭᱤᱡ ᱢᱮᱰᱟᱢ ᱢᱟᱦᱟᱢᱚᱦᱤᱢ ᱨᱟᱥᱴᱨᱚᱯᱚᱛᱤ ᱦᱚᱸ ᱢᱤᱫ ᱛᱤᱨᱞᱟᱹ ᱠᱟᱱ ᱜᱮᱭᱟᱭ, ᱥᱟᱱᱛᱟᱲ ᱛᱤᱨᱞᱟᱹ᱾ ᱟᱵᱚᱣᱟᱜ ᱵᱷᱟᱨᱟ ᱢᱮᱱᱟᱜᱼᱟ ᱨᱟᱡᱽ ᱪᱟᱞᱟᱣ ᱨᱮ, ᱟᱹᱰᱤᱜᱟᱱ ᱚᱱᱠᱟᱱ ᱯᱚᱫᱽ ᱠᱚᱨᱮ ᱟᱵᱚᱨᱮᱱ ᱛᱤᱨᱞᱟᱹ ᱠᱚᱦᱚᱸ ᱠᱚ ᱥᱮᱴᱮᱨ ᱟᱠᱟᱱᱟ᱾ ᱚᱱᱟᱛᱮ ᱢᱮᱱ ᱥᱟᱱᱟᱧᱟ, ᱟᱲᱟᱜᱽ ᱢᱮ, ᱚᱨ ᱢᱮ, ᱯᱟᱥᱱᱟᱣ ᱢᱮ, ᱥᱟᱢᱴᱟᱣ ᱢᱮ ᱟᱢ ᱠᱩᱥᱤ ᱠᱟᱛᱮ᱾ ᱟᱢ ᱜᱮᱢ ᱩᱰᱟᱹᱣ ᱨᱟᱠᱟᱵ ᱮᱱᱟ ᱥᱮᱨᱢᱟ ᱞᱟᱯᱷᱟᱝ ᱚᱣᱟᱝ ᱨᱮ᱾ ᱦᱮᱢᱟᱞ ᱵᱩᱨᱩ ᱟᱨᱮᱞ ᱨᱟᱜᱟ ᱪᱮᱛᱟᱱ ᱪᱚᱰᱟᱜ ᱨᱮ᱾ ᱦᱮ ᱛᱤᱨᱞᱟᱹ, ᱟᱢ ᱜᱮᱢ ᱟᱸᱫᱳᱲ ᱞᱮᱫᱟ ᱥᱟᱱᱛᱟᱲ ᱯᱟᱨᱜᱟᱱᱟ ᱨᱮ ᱦᱩᱞᱥᱟᱹᱭ, ᱟᱱᱟᱫᱚᱲ, ᱯᱷᱩᱞᱳ ᱡᱷᱟᱱᱚ ᱱᱟᱥᱚ ᱯᱟᱭᱚ, ᱟᱢ ᱜᱮᱢ ᱛᱟᱦᱮᱸ ᱠᱟᱱᱟ ᱵᱤᱨ ᱵᱟᱭᱟᱨ᱾ ᱱᱚᱣᱟ ᱠᱚᱫᱚ ᱪᱮᱫ ᱠᱟᱱ? ᱱᱚᱣᱟ ᱠᱚᱢ ᱟᱞᱟᱭ ᱫᱟᱲᱮ ᱫᱚᱲ ᱛᱮᱜᱮ᱾ ᱟᱞᱟᱭ ᱫᱚ ᱛᱮᱛᱟᱝ ᱫᱚ ᱵᱟᱝ ᱠᱟᱱᱟ, ᱟᱞᱟᱭ ᱫᱚ ᱚᱨᱥᱚᱝ ᱛᱮ ᱮᱦᱚᱵ ᱟᱠᱟᱱᱟ᱾ ᱡᱟᱦᱟᱸᱭᱟᱜ ᱚᱨᱥᱚᱝ ᱵᱟᱢ ᱧᱟᱢ ᱞᱮᱠᱷᱟᱱ ᱪᱮᱠᱟᱢ ᱟᱞᱟᱭᱟ? ᱚᱨᱥᱚᱝ ᱫᱚ ᱡᱟᱱᱟᱢ ᱟᱠᱟᱱᱟ ᱢᱩᱠᱨᱩᱲ ᱠᱷᱚᱱ᱾ ᱡᱩᱫᱤ ᱡᱟᱦᱟᱱ ᱠᱟᱹᱢᱤ ᱞᱟᱹᱜᱤᱫ ᱮᱢ ᱢᱩᱠᱨᱩᱲ ᱠᱮᱫ ᱠᱷᱟᱱ, ᱯᱩᱨᱟᱹᱣ ᱞᱟᱹᱜᱤᱫ ᱢᱚᱱᱮ ᱡᱤᱣᱤ ᱡᱚᱛᱚᱣᱟᱜ ᱮᱢ ᱟᱞᱟᱭᱟ᱾ ᱦᱮ ᱛᱤᱨᱞᱟᱹ, ᱟᱢ ᱫᱚ ᱫᱟᱲᱮ ᱵᱮᱱᱟᱜ ᱢᱮ, ᱟᱢ ᱫᱚ ᱢᱟᱨᱥᱟᱞ ᱵᱮᱱᱟᱜ ᱢᱮ, ᱟᱢ ᱫᱚ ᱛᱟᱨᱟᱥ ᱵᱮᱱᱟᱜ ᱢᱮ, ᱟᱢᱟᱜ ᱚᱱᱛᱚᱨ ᱢᱚᱱᱮ ᱮᱵᱷᱮᱱᱮᱢ, ᱟᱢ ᱫᱚ ᱟᱢ ᱛᱮᱜᱮ ᱪᱮᱴᱠᱟᱨᱚᱜ ᱦᱩᱭᱩᱜ ᱛᱟᱢᱟ, ᱟᱢ ᱛᱮᱜᱮ ᱞᱟᱦᱟᱜ ᱦᱩᱭᱩᱜ ᱛᱟᱢᱟ᱾ ᱥᱟᱶᱛᱟ ᱟᱹᱭᱩᱨ ᱞᱟᱹᱜᱤᱫ ᱫᱚ ᱦᱚᱲᱟᱜ ᱚᱱᱛᱚᱨ ᱢᱚᱱᱮ ᱛᱩᱱᱩᱢ ᱢᱮ, ᱫᱩᱠ ᱫᱟᱹᱱᱫᱤ ᱨᱮ ᱥᱟᱱᱟᱢ ᱦᱚᱲ ᱜᱚᱲᱚ ᱟᱠᱚ ᱢᱮ, ᱟᱨ ᱥᱟᱱᱟᱢ ᱦᱚᱲᱟᱜ ᱩᱭᱦᱟᱹᱨ ᱟᱸᱥ ᱠᱩᱠᱢᱩ ᱥᱟᱶᱛᱟ ᱥᱟᱢᱟᱝ ᱨᱮ ᱥᱚᱫᱚᱨ ᱢᱮ, ᱛᱚᱵᱮ ᱮᱱᱟᱝ ᱟᱢᱟᱜ ᱠᱩᱠᱢᱩ ᱛᱟᱢᱮᱢ ᱥᱟᱹᱨᱤ ᱫᱟᱲᱮᱭᱟᱜᱼᱟ᱾ ᱡᱤᱛᱠᱟᱹᱨᱚᱜ ᱞᱟᱹᱜᱤᱫ ᱫᱚ ᱡᱤᱭᱚᱱ ᱨᱮ ᱪᱷᱩᱴᱟᱹᱣ ᱟᱠᱟ ᱜᱮ ᱛᱟᱦᱮᱱ ᱢᱮ, ᱠᱟᱹᱢᱤ ᱢᱮ, ᱢᱮᱱᱠᱷᱟᱱ ᱢᱚᱱᱮ ᱞᱟᱜᱟᱣ ᱠᱟᱛᱮ ᱠᱟᱹᱢᱤ ᱢᱮ᱾ ᱟᱢ ᱴᱷᱮᱱ ᱥᱟᱦᱟᱣ ᱫᱟᱲᱮ ᱢᱮᱱᱟᱜ, ᱟᱢ ᱴᱷᱮᱱ ᱟᱞᱟᱭ ᱫᱟᱲᱮ ᱢᱮᱱᱟᱜ, ᱥᱟᱹᱨᱤ ᱠᱟᱛᱷᱟ ᱫᱚ ᱚᱦᱚᱜᱮ ᱩᱠᱩᱱᱟ᱾ ᱠᱟᱜᱚᱡᱽ ᱨᱮᱱᱟᱜ ᱚᱱᱟ ᱵᱟᱦᱟ ᱟᱹᱰᱤ ᱛᱮᱫ ᱢᱚᱡᱽ ᱜᱮ ᱧᱮᱞᱚᱜ ᱨᱮᱦᱚᱸ, ᱚᱱᱟᱨᱮ ᱚᱱᱟ ᱥᱚᱸᱫᱷᱟᱲ ᱥᱚ ᱫᱚ ᱚᱠᱟ ᱠᱷᱚᱱᱮᱢ ᱟᱹᱜᱩᱭᱟ? ᱱᱚᱣᱟ ᱥᱟᱹᱨᱤ ᱠᱟᱛᱷᱟ ᱨᱮ ᱯᱟᱹᱛᱭᱟᱹᱣ ᱛᱮᱜᱮ ᱦᱩᱭᱩᱜᱼᱟ᱾ ᱯᱟᱹᱛᱭᱟᱹᱣ ᱫᱚᱦᱚ ᱥᱟᱱᱟᱢ ᱠᱷᱟᱱ ᱩᱱᱤ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱥᱤᱨᱡᱚᱱ ᱟᱠᱟᱫ ᱢᱮᱭᱟ᱾ ᱟᱢᱤᱡ ᱪᱷᱟᱛᱟ ᱫᱟᱨᱮ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱩᱢᱩᱞ ᱟᱠᱟᱫ ᱢᱮᱭᱟ᱾ ᱡᱟᱱᱟᱢ ᱟᱭᱳ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱡᱟᱱᱟᱢ ᱟᱠᱟᱫ ᱢᱮᱭᱟ᱾ ᱡᱟᱱᱟᱢ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱩᱢᱩᱞ ᱟᱠᱟᱫ ᱢᱮᱭᱟ, ᱪᱮᱨᱮᱡ ᱦᱟᱨᱟ ᱟᱠᱟᱫ ᱢᱮᱭᱟᱭ᱾ ᱦᱟᱱᱦᱟᱨ ᱟᱭᱳ, ᱦᱚᱧᱦᱟᱨ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢ ᱠᱤᱱ ᱟᱯᱱᱟᱨ ᱟᱠᱟᱫ ᱢᱮᱭᱟ᱾ ᱟᱢ ᱟᱢ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱱᱤᱛ ᱫᱚ ᱥᱟᱱᱟᱢ ᱠᱟᱹᱢᱤ ᱨᱮ ᱟᱵᱚᱣᱟᱜ ᱪᱷᱩᱴᱟᱹᱣ, ᱟᱵᱚᱣᱟᱜ ᱜᱚᱲᱚ ᱵᱟᱝᱠᱷᱟᱱ ᱠᱟᱹᱢᱤ ᱦᱚᱸ ᱵᱟᱭ ᱥᱟᱹᱛᱚᱜᱼᱟ᱾ ᱥᱟᱱᱟᱢ ᱠᱟᱹᱢᱤ ᱨᱮ ᱜᱟᱫᱮᱞ ᱜᱟᱫᱮᱞ ᱵᱚᱱ ᱦᱤᱡᱩᱜ ᱢᱟ, ᱥᱟᱶᱛᱟ ᱠᱟᱹᱢᱤ ᱨᱮ, ᱥᱟᱶᱦᱮᱫ ᱠᱟᱹᱢᱤ ᱨᱮ, ᱞᱟᱠᱪᱟᱨ ᱠᱟᱹᱢᱤ ᱨᱮ, ᱫᱷᱚᱨᱚᱢ ᱠᱟᱹᱢᱤ ᱨᱮ᱾ ᱦᱮ ᱛᱤᱨᱞᱟᱹ, ᱱᱤᱛ ᱫᱚ ᱟᱢ ᱟᱢ ᱛᱮᱜᱮ ᱵᱚᱫᱚᱞᱚᱜ ᱢᱮ, ᱟᱢᱟᱜ ᱪᱤᱛᱟᱹᱨ ᱛᱟᱢ ᱵᱚᱫᱚᱞ ᱢᱮ, ᱟᱢᱨᱤᱱ ᱦᱚᱱ ᱦᱚᱯᱚᱱ ᱛᱟᱢ ᱜᱚᱭᱚᱱ ᱠᱚᱢ ᱥᱟᱶᱦᱮᱫ ᱜᱟᱰᱟ ᱥᱮᱱ᱾ ᱟᱞᱟᱭᱚᱜ ᱢᱮ, ᱟᱞᱟᱭᱚᱜ ᱢᱮ ᱥᱟᱶᱛᱟ ᱞᱟᱹᱜᱤᱫ, ᱟᱞᱟᱭᱚᱜ ᱢᱮ ᱥᱟᱶᱦᱮᱫ ᱞᱟᱹᱜᱤᱫ, ᱥᱟᱶᱛᱟ ᱥᱚᱠᱲᱟ ᱨᱮ ᱟᱬᱜᱚ ᱠᱟᱛᱮ ᱥᱟᱶᱦᱮᱫ ᱜᱟᱰᱟ ᱨᱮ ᱞᱤᱸᱜᱤᱱ ᱢᱮ, ᱛᱚᱵᱮ ᱮᱱᱟᱝ ᱛᱮᱛᱟᱝ ᱢᱟᱨᱛᱚᱠᱚᱜᱼᱟ, ᱥᱩᱠ ᱪᱟᱢᱯᱮᱞᱚᱜᱼᱟ ᱟᱨ ᱨᱟᱹᱥᱠᱟᱹ ᱥᱟᱨᱥᱟᱣᱜᱼᱟ᱾ ᱪᱮᱫ ᱞᱮᱠᱟ ᱞᱤᱸᱜᱤᱱ ᱢᱩᱰᱩ ᱫᱟᱜ ᱟᱡ ᱟᱡ ᱛᱮᱜᱮ ᱦᱚᱨᱮ ᱵᱮᱱᱟᱣᱟ, ᱚᱱᱠᱟ ᱜᱮ ᱟᱢ ᱦᱚᱸ ᱟᱢ ᱛᱮᱜᱮ ᱦᱚᱨ ᱵᱮᱱᱟᱣ ᱡᱚᱝ ᱢᱮ᱾ ᱥᱟᱱᱟᱢ ᱠᱚᱜᱮ ᱵᱚᱱ ᱵᱟᱲᱟᱭᱟ, ᱜᱟᱯᱟ ᱫᱚ ᱦᱩᱞ ᱢᱟᱦᱟ᱾ ᱟᱹᱰᱤ ᱱᱤᱨᱟᱹᱭ ᱛᱮ, ᱟᱹᱰᱤ ᱱᱤᱨᱚᱲ ᱛᱮ ᱦᱩᱞ ᱢᱟᱦᱟ ᱵᱚᱱ ᱢᱟᱱᱟᱣ ᱵᱟᱛᱟᱣ ᱢᱟ᱾ ᱩᱱᱠᱩ ᱵᱤᱨᱫᱟᱹᱨ ᱠᱚ ᱡᱟᱦᱟᱸᱭ ᱫᱚ ᱟᱵᱚ ᱠᱷᱟᱹᱛᱤᱨ ᱢᱟᱭᱟᱝ ᱠᱚ ᱞᱤᱸᱜᱤ ᱟᱠᱟᱜᱼᱟ, ᱟᱵᱚ ᱠᱷᱟᱹᱛᱤᱨ ᱡᱤᱭᱚᱱ ᱠᱚ ᱮᱢ ᱟᱠᱟᱜᱼᱟ, ᱩᱱᱠᱩ ᱵᱚᱱ ᱩᱭᱦᱟᱹᱨ ᱠᱚᱢᱟ, ᱦᱚᱢᱚᱨ ᱟᱸᱡᱽᱞᱮ ᱵᱚᱱ ᱪᱟᱞ ᱟᱠᱚᱢᱟ, ᱟᱵᱚᱨᱮᱱ ᱦᱚᱱ ᱜᱟᱬᱟ ᱠᱚᱦᱚᱸ ᱚᱱᱟ ᱨᱮᱵᱚᱱ ᱥᱮᱞᱮᱫ ᱠᱚᱢᱟ᱾ ᱟᱵᱚᱨᱤᱱ ᱡᱩᱣᱟᱹᱱ ᱠᱚᱴᱷᱮᱱ ᱜᱮ ᱦᱤᱡᱩᱜ ᱠᱟᱱ ᱟᱜᱟᱢ ᱫᱤᱱ ᱨᱮᱱᱟᱜ ᱵᱷᱟᱹᱨᱭᱟᱹ ᱢᱮᱱᱟᱜᱼᱟ᱾ ᱩᱱᱠᱩ ᱠᱚᱣᱟᱜ ᱛᱟᱨᱮᱱ ᱱᱤᱛᱚᱜ ᱠᱷᱚᱱ ᱜᱮ ᱠᱮᱴᱮᱡᱟᱵᱚᱱ, ᱛᱚᱵᱮ ᱮᱱᱟᱝ ᱟᱵᱚᱣᱟᱜ ᱱᱚᱣᱟ ᱫᱟᱹᱭᱠᱟᱹ ᱠᱚ ᱦᱟᱛᱟᱣ ᱫᱟᱲᱮᱭᱟᱜᱼᱟ᱾ ᱚᱱᱮ ᱢᱮᱱ ᱜᱟᱱᱚᱜᱼᱟ, ᱛᱟᱲᱟᱢᱟᱵᱚᱱ ᱵᱚᱭᱦᱟ, ᱞᱚᱜᱚᱱ ᱛᱟᱲᱟᱢᱟᱵᱚᱱ, ᱚᱱᱟ ᱥᱮᱴᱮᱨᱚᱜ ᱴᱷᱟᱶ ᱟᱹᱰᱤ ᱥᱟᱺᱜᱤᱧ ᱨᱮᱫᱚ ᱵᱟᱹᱱᱩᱜ ᱟᱱᱟᱝ᱾ ᱩᱭᱦᱟᱹᱨ ᱢᱟᱵᱚᱱ ᱵᱚᱭᱦᱟ, ᱢᱟᱭᱟᱝ ᱠᱚ ᱞᱤᱸᱜᱤ ᱞᱮᱫ ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱛᱮ᱾ ᱠᱚᱭᱚᱜ ᱨᱩᱣᱟᱹᱲᱟᱵᱚᱱ ᱚᱱᱮ ᱵᱤᱨᱫᱟᱹᱨ ᱠᱚᱣᱟᱜ ᱡᱟᱸᱜᱟ ᱯᱟᱸᱡᱟ, ᱱᱤᱛ ᱦᱚᱸ ᱡᱷᱟᱞᱠᱟᱜ ᱠᱟᱱᱟ ᱱᱚᱣᱟ ᱫᱷᱟᱹᱨᱛᱤ ᱨᱮ᱾ ᱛᱟᱲᱟᱢᱟᱵᱚᱱ ᱵᱚᱭᱦᱟ, ᱵᱟᱵᱚᱱ ᱛᱤᱸᱜᱩᱱᱟ, ᱪᱮᱫᱟᱜ ᱟᱹᱲᱤᱥ ᱠᱟᱹᱦᱤᱥ ᱢᱚᱱᱮ ᱨᱮᱵᱚᱱ ᱟᱹᱜᱩᱭ? ᱛᱤ ᱡᱟᱸᱜᱟ ᱛᱮᱵᱚᱱ ᱰᱟᱴ ᱢᱚᱱᱮ ᱡᱤᱣᱤ ᱨᱮ ᱱᱤᱯᱷᱚᱴ, ᱚᱱᱮ ᱵᱚᱱ ᱥᱮᱴᱮᱨ ᱠᱮᱫᱟ ᱱᱚᱣᱟ ᱯᱟᱨᱚᱢ ᱞᱮᱱᱠᱷᱟᱱ᱾ ᱚᱱᱮ ᱩᱱᱠᱩ ᱵᱤᱨ ᱵᱤᱨᱫᱟᱹᱨ ᱠᱚᱣᱟᱜ ᱯᱩᱱᱟᱹᱭ ᱛᱷᱟᱱ, ᱛᱮᱨᱫᱮᱡ ᱢᱟᱨᱥᱟᱞ ᱟᱠᱟᱱ ᱰᱮᱜᱽ ᱰᱤᱜᱽ, ᱤᱠᱲᱩᱢ ᱜᱚᱰ ᱡᱚᱦᱟᱨ ᱠᱟᱛᱮ ᱱᱮᱦᱚᱨᱟᱵᱚᱱ, ᱠᱚᱭ ᱡᱚᱝ ᱢᱟᱵᱚᱱ ᱟᱵᱚ ᱦᱚᱸ ᱚᱱᱠᱟᱱ ᱫᱟᱲᱮ, ᱡᱮᱢᱚᱱ ᱟᱠᱚ ᱞᱮᱠᱟ ᱛᱤᱸᱜᱩ ᱠᱮᱴᱮᱡ ᱠᱟᱛᱮ ᱵᱚᱱ ᱨᱚᱯᱷᱟ ᱫᱩᱜ ᱫᱟᱲᱮ ᱨᱩᱣᱟᱹᱲᱚᱜ ᱢᱟ ᱥᱟᱱᱟᱢ ᱮᱴᱠᱮᱴᱚᱬᱮ ᱠᱷᱚᱱ᱾ ᱩᱱᱠᱩ ᱞᱟᱹᱜᱤᱫ ᱢᱤᱫ ᱚᱱᱚᱬᱦᱮ ᱞᱮᱠᱟᱛᱮ ᱞᱟᱹᱭ ᱥᱟᱱᱟᱧᱟ, ᱡᱩᱣᱟᱹᱱ ᱵᱤᱨ ᱠᱟᱨ᱾ ᱫᱤᱥᱟᱹᱭ ᱢᱮ ᱥᱟᱨᱵᱷᱟᱨ, ᱥᱟᱵ ᱠᱟᱛᱮ ᱠᱟᱹᱯᱤ ᱟᱜᱼᱥᱟᱨ, ᱟᱞᱚᱢ ᱛᱟᱦᱮᱱ ᱛᱤᱸᱜᱩ ᱛᱷᱤᱨ ᱛᱷᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱮᱛᱚᱦᱚᱵ ᱨᱤᱱ ᱟᱢ ᱫᱚ ᱪᱮᱨᱟᱞᱤ, ᱫᱷᱟᱹᱨᱛᱤ ᱨᱟᱪᱟᱨᱮ ᱟᱢ ᱜᱮ ᱡᱷᱟᱞᱠᱟᱜ ᱥᱳᱱᱟᱞᱤ᱾ ᱫᱟᱨᱮ ᱫᱟᱱᱟᱝ ᱨᱮ ᱟᱢ ᱜᱮ ᱥᱟᱸᱜᱮ ᱠᱩᱭᱞᱤ, ᱫᱷᱟᱹᱨᱛᱤ ᱨᱤᱱ ᱟᱢ ᱜᱮ ᱟᱹᱜᱤᱞ ᱵᱟᱫᱚᱞᱤ᱾ ᱟᱞᱚᱢ ᱛᱟᱦᱮᱱ ᱛᱮᱦᱮᱧ ᱡᱟᱹᱯᱤᱫ ᱞᱮᱴᱷᱮᱨ, ᱟᱢ ᱫᱚ ᱱᱤᱛ ᱦᱚᱸ ᱢᱮᱱᱟᱢ ᱪᱮᱫᱟᱜ ᱮᱴᱷᱮᱨ? ᱛᱟᱲᱟᱢ ᱛᱟᱲᱟᱢ ᱢᱮ ᱯᱷᱩᱨᱜᱟᱹᱞ ᱵᱤᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱟᱹᱫᱤᱢ ᱜᱟᱲ ᱨᱤᱱᱤᱡ ᱟᱢ ᱫᱚ ᱵᱤᱨᱠᱩᱞ, ᱟᱨᱦᱚᱸ ᱟᱸᱫᱳᱲ ᱢᱮ ᱥᱮᱫᱟᱭ ᱵᱟᱜᱟᱦᱩᱞ, ᱞᱮᱵᱮᱫ ᱫᱷᱟᱥᱟᱣ ᱢᱮ ᱵᱟᱹᱭᱨᱤ ᱵᱟᱠᱩᱞ, ᱨᱚᱯᱷᱟ ᱨᱩᱣᱟᱹᱲ ᱢᱮ ᱟᱭᱳ ᱟᱧᱪᱟᱨ ᱩᱢᱩᱞ᱾ ᱠᱟᱢ ᱥᱟᱶᱟᱭ ᱢᱮ ᱫᱮᱞᱟᱝ ᱦᱚᱭᱛᱮ ᱥᱟᱫᱚᱢ, ᱪᱩᱯᱩᱫ ᱩᱨᱤᱡ ᱢᱮ ᱡᱷᱤᱱ ᱞᱟᱜᱟᱢ, ᱦᱟᱞᱟᱝ ᱨᱩᱣᱟᱹᱲ ᱢᱮ ᱥᱟᱶᱦᱮᱫ ᱥᱟᱯᱟᱨᱚᱢ, ᱟᱞᱚᱢ ᱛᱤᱸᱜᱩᱱ ᱜᱷᱟᱹᱲᱤᱠ ᱚᱠᱛᱚ ᱯᱚᱞᱚᱢ᱾ ᱟᱲᱟᱜᱽ ᱢᱮ ᱟᱢᱟᱜ ᱥᱮᱸᱜᱮᱞ ᱥᱟᱨ, ᱴᱷᱮᱞᱟᱣ ᱢᱮ ᱟᱢᱟᱜ ᱞᱟᱥᱮᱨ ᱠᱟᱹᱯᱤ ᱫᱷᱟᱨ, ᱮᱵᱷᱮᱱ ᱠᱚᱢ ᱟᱢᱨᱤᱱ ᱵᱚᱭᱦᱟ ᱵᱤᱨᱫᱟᱹᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱧᱮᱞᱚᱜ ᱠᱟᱱ ᱜᱟᱰᱟ ᱫᱟᱜ ᱨᱮᱱᱟᱜ ᱪᱮᱦᱮᱞ ᱪᱮᱯᱮᱞ, ᱩᱡᱟᱹᱲᱚᱜ ᱠᱟᱱ ᱡᱟᱦᱮᱨ ᱛᱷᱟᱱ ᱨᱮᱱᱟᱜ ᱥᱩᱥᱟᱹᱨ ᱛᱚᱱᱚᱞ, ᱵᱟᱧᱪᱟᱣ ᱢᱮ ᱟᱭᱳ ᱟᱲᱟᱝ ᱟᱨ ᱥᱟᱶᱦᱮᱫ ᱚᱱᱚᱞ, ᱥᱟᱹᱜᱩᱱ ᱫᱟᱨᱟᱢᱚᱜ ᱢᱮ ᱡᱩᱢᱤᱫ ᱟᱹᱠᱤᱞ ᱛᱚᱯᱚᱞ᱾ ᱢᱮᱱᱟᱜ ᱠᱚᱣᱟ ᱟᱢᱨᱤᱱ ᱟᱭᱳ ᱢᱤᱥᱨᱟ, ᱵᱟᱹᱭᱨᱤ ᱜᱚᱵᱚᱞ ᱨᱮ ᱦᱟᱭ ᱪᱮᱯᱮᱡ ᱪᱟᱨᱟ, ᱞᱚᱜᱚᱱ ᱟᱲᱟᱜᱽ ᱢᱮ ᱥᱟᱸᱜᱷᱟᱨ ᱜᱤᱨᱟᱹ, ᱨᱟᱹᱯᱩᱫ ᱟᱛᱟᱨ ᱢᱮ ᱵᱟᱹᱭᱨᱤ ᱰᱮᱨᱟ᱾ ᱡᱮᱢᱚᱱ ᱰᱤᱰᱤᱱ ᱵᱤᱥᱟᱱ ᱟᱭᱟᱝ, ᱟᱢ ᱨᱮ ᱞᱤᱸᱜᱤᱱ ᱠᱟᱱᱟ ᱞᱚᱞᱚ ᱢᱟᱭᱟᱝ, ᱟᱞᱚᱢ ᱛᱮᱨᱟᱝ ᱠᱷᱟᱹᱞᱤ ᱥᱟᱨ ᱠᱷᱚᱭᱟᱝ, ᱨᱚᱯᱷᱟᱭ ᱢᱮ ᱟᱹᱜᱤᱞ ᱟᱹᱫᱤᱢ ᱢᱟᱭᱟᱝ᱾ ᱥᱟᱢᱟᱝ ᱨᱮ ᱛᱟᱦᱮᱸ ᱠᱚᱜᱼᱟ ᱵᱩᱨᱩ ᱫᱷᱤᱨᱤ ᱜᱟᱲ, ᱨᱟᱹᱯᱩᱫ ᱞᱟᱸᱫᱩᱲ ᱢᱮ ᱨᱟᱲ ᱨᱟᱲ, ᱜᱟᱰᱟ ᱫᱟᱜ ᱚᱱᱮ ᱞᱤᱸᱜᱤᱱ ᱠᱷᱟᱲ ᱠᱷᱟᱲ, ᱞᱟᱦᱟᱜ ᱮ ᱢᱮᱛᱟᱢ ᱠᱟᱱᱟ ᱛᱚᱸᱜᱮ ᱞᱤᱸᱜᱤᱱ ᱞᱮᱛᱟᱲ᱾ ᱟᱢ ᱫᱚ ᱡᱩᱣᱟᱹᱱ ᱵᱤᱨ, ᱡᱤᱛᱠᱟᱹᱨ ᱵᱤᱨ, ᱤᱠᱷᱟᱹᱱ ᱛᱟᱦᱮᱱ ᱢᱮ ᱟᱹᱰᱤ ᱪᱮᱴᱠᱟᱨ, ᱟᱹᱜᱤᱞ ᱨᱤᱱᱤᱡ ᱟᱢ ᱜᱮ ᱨᱩᱯᱮᱜᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱥᱟᱱᱟᱢ ᱠᱚᱜᱮ ᱡᱚᱦᱟᱨ᱾ ᱟᱹᱰᱤ ᱱᱟᱯᱟᱭ, ᱟᱭᱟᱜ ᱚᱱᱚᱬᱦᱮ ᱛᱟᱞᱟᱛᱮ ᱛᱷᱩᱛᱤ ᱦᱚᱸ ᱟᱹᱰᱤ ᱱᱟᱯᱟᱭ ᱟᱸᱡᱚᱢᱟᱜ ᱵᱚᱱᱟ ᱢᱟᱱᱚᱛᱟᱱᱤ ᱡᱚᱵᱟ ᱢᱩᱨᱢᱩ᱾ ᱢᱤᱫᱴᱮᱱ ᱠᱟᱛᱷᱟ, ᱚᱱᱟ ᱫᱚ ᱦᱩᱭᱩᱜ ᱠᱟᱱᱟ ᱡᱮ ᱱᱩᱠᱤᱱ ᱥᱤᱫᱩ ᱠᱟᱹᱱᱦᱩ ᱪᱟᱸᱫᱽ ᱵᱷᱟᱭᱨᱳ, ᱱᱩᱠᱩ ᱥᱤᱫᱩ ᱠᱟᱹᱱᱦᱩ ᱪᱟᱸᱫᱽ ᱵᱷᱟᱭᱨᱳ ᱥᱮ ᱯᱷᱩᱞᱳ ᱡᱷᱟᱱᱳ ᱪᱮᱫᱟᱜ ᱤᱝᱨᱮᱡᱽ ᱥᱟᱛᱮᱜ ᱠᱚ ᱞᱟᱹᱲᱦᱟᱹᱭ ᱞᱮᱱᱟ? 1855 ᱥᱟᱞ ᱨᱮ ᱩᱱᱠᱩ ᱠᱚ ᱞᱟᱹᱲᱦᱟᱹᱭᱮᱱ ᱛᱮᱜᱮ ᱟᱵᱚ SPT act 1856 ᱥᱟᱞ ᱨᱮ ᱡᱟᱦᱟᱸ ᱵᱚᱱ ᱧᱟᱢ ᱟᱠᱟᱫ ᱤᱝᱨᱮᱡᱽ ᱥᱟᱥᱚᱱ ᱟᱢᱚᱞ ᱨᱮᱜᱮ, ᱚᱱᱟ ᱫᱚ ᱦᱩᱭᱩᱜ ᱠᱟᱱᱟ ᱡᱮ ᱟᱵᱚᱣᱟᱜ ᱩᱱ ᱥᱚᱢᱚᱭ ᱨᱮ, ᱛᱚᱠᱷᱚᱱ ᱫᱚ ᱵᱷᱟᱨᱚᱛ ᱵᱟᱝ ᱯᱷᱩᱨᱜᱟᱹᱞ ᱠᱟᱱ ᱛᱟᱦᱮᱱᱟ, ᱩᱱ ᱥᱚᱢᱚᱭ ᱨᱮᱜᱮ ᱟᱵᱚ ᱢᱤᱫᱴᱮᱱ ᱚᱫᱷᱤᱠᱟᱨ ᱵᱚᱱ ᱧᱟᱢ ᱞᱮᱫᱟ ᱱᱩᱠᱩ ᱤᱝᱨᱮᱡᱽ ᱥᱟᱛᱮ ᱞᱟᱹᱲᱦᱟᱹᱭ ᱠᱟᱠᱷᱟᱱ ᱛᱮᱜᱮ᱾ ᱚᱱᱟ ᱫᱚ ᱦᱩᱭᱩᱜ ᱠᱟᱱᱟ SPT act 1856᱾ ᱚᱱᱟ ᱮᱠᱴ ᱫᱚ ᱪᱮᱫ ᱛᱟᱦᱮᱸ ᱠᱟᱱᱟ? ᱚᱱᱟ ᱮᱠᱴ ᱫᱚ ᱛᱟᱦᱮᱸ ᱠᱟᱱᱟ ᱟᱵᱚᱣᱟᱜ ᱦᱟᱥᱟ, ᱮᱴᱟᱜ ᱪᱷᱟᱹᱛᱤᱠ ᱠᱚ ᱟᱵᱚ ᱠᱚᱣᱟᱜ ᱦᱟᱥᱟ ᱵᱟᱝ ᱠᱚ ᱨᱮᱡ ᱫᱟᱲᱮᱭᱟᱵᱚᱱᱟ, ᱟᱵᱚ ᱠᱚᱣᱟᱜ ᱦᱟᱥᱟ ᱡᱚᱵᱚᱨ ᱫᱚᱠᱷᱚᱞ ᱵᱟᱝ ᱠᱚ ᱤᱭᱟᱹ ᱫᱟᱲᱮᱭᱟᱜᱼᱟ, ᱦᱟᱛᱟᱣ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱱᱤᱛᱚᱜ ᱠᱤᱱᱛᱩ ᱥᱚᱝᱵᱤᱫᱷᱟᱱ ᱨᱮᱦᱚᱸ ᱟᱵᱚᱣᱟᱜ ᱮᱠᱴ ᱞᱮᱠᱟᱛᱮ ᱚᱱᱟ ᱮᱠᱴ ᱦᱮᱱᱟᱜ ᱟᱠᱟᱫᱟ ᱡᱮ ᱟᱵᱚᱣᱟᱜ ᱦᱟᱥᱟ ᱮᱴᱟᱜ ᱠᱚ ᱵᱟᱝ ᱠᱚ ᱦᱟᱛᱟᱣ ᱫᱟᱲᱮᱭᱟᱜᱼᱟ᱾ ᱛᱟᱦᱞᱮ ᱟᱵᱚ ᱵᱚᱱ ᱢᱮᱱᱟ ᱱᱤᱭᱟᱹ ᱦᱩᱞ ᱢᱟᱦᱟ ᱫᱚ ᱪᱮᱫ ᱠᱟᱱᱟ? ᱱᱤᱛᱚᱜ ᱡᱩᱫᱤ ᱦᱩᱞ ᱢᱟᱦᱟ ᱱᱤᱭᱮ ᱡᱮ ᱟᱵᱚ ᱜᱟᱞᱚᱪ ᱵᱚᱱ ᱫᱚᱦᱚᱭᱟ, ᱵᱚᱱ ᱧᱮᱞᱟ, ᱟᱫᱚᱢ ᱦᱚᱲ, ᱟᱭᱢᱟ ᱦᱚᱲ ᱜᱮ ᱵᱟᱝ ᱠᱚ ᱞᱩᱛᱩᱨᱟᱜᱼᱟ ᱥᱮ ᱵᱟᱝ ᱠᱚ ᱟᱸᱡᱚᱢᱟ᱾ ᱢᱮᱱᱠᱷᱟᱱ ᱱᱤᱭᱟᱹ ᱟᱸᱡᱚᱢ ᱨᱮᱱᱟᱜ ᱠᱟᱱᱟ᱾ ᱛᱤᱦᱤᱧ ᱟᱢ ᱵᱟᱢ ᱟᱸᱡᱚᱢ, ᱟᱵᱚ ᱵᱟᱵᱚᱱ ᱟᱸᱡᱚᱢᱟ, ᱟᱵᱚᱨᱮᱱ ᱯᱚᱯᱚᱝᱲᱟ ᱠᱚ ᱛᱟᱭᱚᱢ ᱵᱤᱫᱟᱹᱞ ᱦᱟᱹᱵᱤᱡ ᱱᱤᱭᱟᱹ ᱟᱸᱡᱚᱢ ᱨᱮᱱᱟᱜ ᱠᱟᱛᱷᱟ ᱠᱟᱱᱟ᱾ ᱱᱤᱭᱟᱹ ᱥᱮᱪᱮᱫ ᱨᱮᱱᱟᱜ ᱪᱮᱫ ᱠᱟᱨᱚᱱ ᱛᱮ ᱱᱩᱠᱤᱱ ᱠᱤᱱ ᱞᱟᱹᱲᱦᱟᱹᱭ ᱞᱮᱱᱟ᱾ ᱜᱟᱯᱟ ᱦᱟᱸᱜ ᱦᱩᱞ ᱢᱟᱦᱟ ᱠᱟᱱᱟ᱾ ᱛᱤᱦᱤᱧ ᱫᱚ ᱦᱩᱞ ᱥᱯᱮᱥᱟᱞ ᱨᱮ, ᱛᱤᱦᱤᱧ ᱫᱚ ᱳᱢᱮᱱ ᱥᱯᱮᱥᱟᱞ ᱠᱟᱱᱟ᱾ ᱦᱚᱞᱟ ᱢᱟᱦᱫᱮᱨ ᱤᱱᱫᱨᱟᱭ ᱚᱱᱟ ᱫᱚ ᱦᱟᱸᱜ ᱢᱮᱱ ᱥᱯᱮᱥᱟᱞ ᱤᱧ ᱫᱚᱦᱚ ᱞᱮᱫᱟ᱾ ᱛᱤᱦᱤᱧ ᱫᱚ ᱢᱩᱪᱟᱹᱫ ᱫᱤᱱ ᱨᱮ ᱳᱢᱮᱱ ᱥᱯᱮᱥᱟᱞ ᱤᱧ ᱫᱚᱦᱚ ᱠᱟᱫᱟ, ᱛᱤᱦᱤᱧ ᱫᱚ ᱦᱩᱞ ᱢᱟᱦᱟ ᱨᱮᱱᱟᱜ᱾ ᱟᱫᱚ ᱚᱱᱟ ᱨᱮᱜᱮᱧ ᱞᱟᱹᱭᱫᱟ, ᱪᱮᱫᱟᱜ ᱱᱤᱭᱟᱹ ᱦᱩᱞ ᱢᱟᱦᱟ ᱟᱵᱚ ᱵᱟᱰᱟᱭ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ, ᱟᱸᱡᱚᱢ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ᱾ ᱱᱤᱭᱟᱹ ᱠᱟᱨᱚᱱ ᱛᱮᱜᱮ ᱟᱸᱡᱚᱢ ᱨᱮᱱᱟᱜ ᱞᱟᱹᱠᱛᱤ ᱦᱮᱱᱟᱜ ᱛᱟᱵᱚᱱᱟ, ᱵᱟᱰᱟᱭ ᱨᱮᱱᱟᱜ ᱞᱟᱹᱠᱛᱤ ᱦᱮᱱᱟᱜ ᱛᱟᱵᱚᱱᱟ᱾ ᱠᱟᱨᱚᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ 1855 ᱥᱟᱞ ᱨᱮᱠᱚ ᱞᱟᱹᱲᱦᱟᱹᱭ ᱞᱮᱱ ᱛᱮᱜᱮ ᱟᱵᱚᱣᱟᱜ ᱛᱤᱦᱤᱧ ᱟᱹᱫᱤᱵᱟᱹᱥᱤ ᱠᱚᱣᱟᱜ ᱦᱟᱥᱟ ᱛᱤᱦᱤᱧ ᱮᱴᱟᱜ ᱡᱟᱹᱛ ᱠᱚᱴᱷᱮᱱ ᱵᱟᱝ ᱟᱹᱠᱷᱨᱤᱧ ᱫᱟᱲᱮᱭᱟᱜᱼᱟ, ᱞᱤᱜᱟᱞᱤ ᱫᱚ ᱵᱟᱝ ᱟᱹᱠᱷᱨᱤᱧ ᱫᱟᱲᱮᱭᱟᱜᱼᱟ᱾ ᱠᱤᱱᱛᱩ ᱵᱚᱱ ᱵᱟᱲᱟᱭ ᱜᱮᱭᱟ, ᱱᱤᱭᱟᱹ ᱵᱷᱟᱨᱚᱛ ᱫᱤᱥᱚᱢ ᱨᱮᱱᱟᱜ ᱛᱤᱱᱟᱹᱜ ᱟᱭᱤᱱ ᱠᱟᱹᱱᱩᱱ ᱦᱮᱱᱟᱜ ᱠᱟᱫᱟ, ᱩᱱᱟᱹᱜ ᱜᱮ ᱯᱷᱟᱸᱠ ᱦᱮᱱᱟᱜ ᱠᱟᱫᱟ᱾ ᱱᱤᱛᱚᱜ ᱜᱮ ᱢᱤᱫᱴᱮᱱ ᱠᱷᱚᱵᱚᱨ ᱤᱧ ᱴᱷᱮᱱ ᱦᱮᱡ ᱮᱱᱟ, ᱢᱩᱨᱥᱤᱫᱟᱵᱟᱫᱽ ᱨᱮᱱᱟᱜ, ᱱᱤᱭᱟᱹ ᱫᱚ ᱵᱮᱞᱰᱟᱸᱜᱟ ᱨᱮᱱᱟᱜ ᱠᱷᱚᱵᱚᱨ ᱠᱟᱱᱟ᱾ ᱢᱤᱫᱴᱮᱱ ᱥᱟᱱᱛᱟᱲ ᱵᱚᱭᱦᱟᱣᱟᱜ ᱦᱟᱥᱟ ᱢᱩᱥᱞᱟᱹ ᱠᱚ ᱫᱚᱠᱷᱚᱞ ᱠᱟᱫ ᱛᱟᱭᱟ, ᱤᱭᱟᱹ ᱠᱟᱫ ᱛᱟᱭᱟ᱾ ᱦᱮᱸ, ᱩᱱᱠᱩᱣᱟᱜ ᱢᱩᱥᱞᱟᱹ ᱟᱠᱚᱣᱟᱜ ᱧᱩᱛᱩᱢ ᱨᱮᱠᱚ ᱨᱮᱠᱚᱨᱰ ᱠᱟᱫᱟ, ᱟᱨ ᱚᱱᱟ ᱯᱩᱞᱤᱥ, ᱛᱷᱟᱱᱟ ᱯᱩᱞᱤᱥ ᱫᱤᱭᱮ ᱛᱤᱦᱤᱧ ᱠᱚ ᱦᱟᱸᱜ ᱠᱚ ᱚᱱᱟ ᱠᱚ ᱨᱟᱹᱯᱩᱫ ᱠᱮᱫ ᱛᱟᱭᱟ᱾ ᱱᱤᱭᱟᱹ ᱫᱚ ᱱᱤᱛᱚᱜ ᱛᱩᱨᱩᱛ ᱛᱩᱨᱩᱛ ᱢᱤᱫᱴᱮᱡ ᱠᱷᱚᱵᱚᱨ ᱦᱮᱡ ᱟᱹᱫᱤᱧᱟ᱾ ᱱᱤᱭᱟᱹ ᱫᱚ ᱢᱩᱨᱥᱤᱫᱟᱵᱟᱫᱽ, ᱵᱮᱞᱰᱟᱸᱜᱟ, ᱳᱭᱮᱥᱴ ᱵᱮᱝᱜᱚᱞ, ᱤᱱᱰᱤᱭᱟ ᱨᱮᱱᱟᱜ ᱠᱷᱚᱵᱚᱨ ᱠᱟᱱᱟ᱾ ᱟᱪᱪᱷᱟ, ᱢᱟᱱᱚᱛᱟᱱᱤ ᱡᱚᱵᱟ ᱢᱮᱰᱟᱢ ᱡᱮᱴᱟᱭ ᱞᱟᱹᱭᱮᱫ ᱠᱟᱱ ᱛᱟᱦᱮᱱ, ᱚᱱᱟᱨᱮ ᱛᱷᱚᱲᱟᱧ ᱡᱩᱴᱤᱡᱼᱟ ᱠᱟᱛᱷᱟ᱾ ᱚᱱᱟ ᱫᱚ ᱦᱩᱭᱩᱜ ᱠᱟᱱᱟ, ᱱᱚᱜᱼᱚᱭ ᱡᱮ ᱠᱷᱟᱹᱞᱤ ᱟᱵᱚ ᱠᱚᱲᱟ ᱦᱚᱲ ᱥᱮ ᱱᱚᱜᱼᱚᱭ ᱵᱟᱵᱟ ᱦᱚᱲ ᱡᱮᱴᱟ ᱵᱚᱱ ᱢᱮᱱ, ᱩᱱᱠᱩ ᱵᱚᱱ ᱞᱟᱦᱟ ᱞᱮᱱᱠᱷᱟᱡ ᱫᱚ ᱵᱟᱝ ᱦᱩᱭᱩᱜᱼᱟ᱾ ᱱᱤᱭᱟᱹ ᱥᱟᱶ ᱥᱟᱶᱛᱮ ᱠᱤᱱᱛᱩ ᱱᱤᱭᱟᱹ 1855 ᱥᱟᱞ ᱨᱮᱱᱟᱜ 30ᱥᱮ ᱡᱩᱱ, ᱚᱱᱟ ᱟᱵᱚ ᱥᱟᱱᱛᱟᱲ ᱠᱚᱣᱟᱜ ᱞᱟᱹᱲᱦᱟᱹᱭ ᱨᱮ ᱠᱤᱱᱛᱩ ᱛᱤᱨᱞᱟᱹ ᱦᱚᱯᱚᱱ ᱠᱚᱣᱟᱜ ᱦᱚᱸ ᱥᱚᱢᱟᱱ ᱮᱱᱮᱢ ᱛᱟᱦᱮᱸ ᱠᱟᱱᱟ᱾ ᱠᱷᱟᱹᱞᱤ ᱵᱚᱱ ᱢᱮᱱ ᱞᱮᱠᱷᱟᱱ ᱟᱵᱚ ᱵᱟᱵᱟ ᱦᱚᱲ ᱞᱤᱭᱮ ᱥᱮ ᱟᱵᱚ ᱠᱚᱲᱟ ᱦᱚᱲ ᱞᱤᱭᱮ ᱜᱮᱵᱚᱱ ᱱᱤᱭᱟᱹ ᱦᱩᱞ ᱦᱩᱭ ᱞᱮᱱᱟ, ᱚᱱᱟ ᱫᱚ ᱮᱠᱫᱚᱢ ᱜᱮ ᱵᱟᱝ᱾ ᱟᱵᱚ ᱫᱚ ᱥᱟᱱᱛᱟᱲ ᱥᱚᱢᱟᱡᱽ ᱨᱮᱫᱚ ᱱᱚᱝᱠᱟ ᱛᱟᱦᱮᱸ ᱠᱟᱱᱟ, ᱥᱮᱫᱟᱭ ᱠᱷᱚᱡ ᱜᱮ ᱟᱵᱚ ᱫᱚ ᱛᱤᱨᱞᱟᱹ ᱦᱚᱯᱚᱱ ᱦᱚᱸ ᱠᱤᱱᱛᱩ ᱥᱚᱢᱟᱱ ᱚᱫᱷᱤᱠᱟᱨ ᱵᱚᱱ ᱮᱢ ᱠᱟᱜ ᱠᱚᱣᱟ, ᱥᱮ ᱥᱚᱢᱟᱱ ᱩᱱᱠᱩ ᱫᱚ ᱵᱷᱟᱜᱤᱫᱟᱨᱤ ᱠᱟᱱ ᱛᱟᱵᱚᱱᱟ ᱠᱚ᱾ ᱧᱮᱞ ᱠᱚᱣᱟ ᱵᱚᱱ ᱥᱟᱫᱷᱟᱨᱚᱱᱛᱚ ᱟᱵᱚ ᱫᱚ ᱟᱛᱳ ᱚᱲᱟᱜ ᱠᱚᱨᱮ ᱦᱚᱸ ᱵᱟᱵᱟ ᱦᱚᱲ, ᱜᱚᱜᱚ ᱦᱚᱲ ᱢᱤᱫ ᱥᱟᱶᱛᱮ ᱠᱟᱹᱢᱤ ᱠᱤᱱ ᱪᱟᱞᱟᱜᱼᱟ, ᱱᱟᱞᱦᱟ ᱛᱩᱢᱟᱹᱞ ᱟᱹᱜᱩᱭᱟᱠᱤᱱ, ᱢᱤᱫ ᱥᱟᱶᱛᱮ ᱟᱹᱰᱤ ᱢᱚᱡᱽ ᱠᱤᱱ ᱥᱚᱝᱥᱟᱨᱟ᱾ ᱚᱱᱠᱟ ᱞᱮᱠᱟ ᱛᱮᱜᱮ ᱥᱟᱱᱛᱟᱞ ᱵᱤᱫᱽᱨᱳᱦᱚ ᱨᱮᱫᱚ ᱯᱨᱚᱛᱤᱴᱤ ᱜᱷᱟᱨᱚᱸᱡᱽ ᱠᱷᱚᱡ ᱡᱩᱫᱤ ᱢᱤᱫ ᱦᱚᱲ ᱵᱟᱵᱟ ᱦᱚᱲᱮ ᱪᱟᱞᱟᱣ ᱞᱮᱱᱠᱷᱟᱱ, ᱛᱟᱦᱞᱮ ᱢᱤᱫ ᱦᱚᱲ ᱟᱭᱳ ᱦᱚᱲ ᱦᱚᱸ ᱠᱤᱱᱛᱩ ᱠᱚ ᱛᱟᱦᱮᱸ ᱠᱟᱱᱟ᱾ ᱠᱷᱟᱹᱞᱤ ᱟᱵᱚ ᱫᱚᱵᱚᱱ ᱵᱟᱲᱟᱭᱟ ᱯᱷᱩᱞᱳ ᱡᱷᱟᱱᱚᱣᱟᱜ ᱠᱟᱛᱷᱟ, ᱢᱮᱱᱠᱷᱟᱱ ᱯᱨᱚᱛᱤᱴᱤ ᱚᱲᱟᱜ ᱠᱷᱚᱡ ᱡᱮ ᱢᱤᱢᱤᱫ ᱜᱚᱴᱟᱝ ᱯᱷᱩᱞᱳ ᱡᱷᱟᱱᱚ ᱠᱚ ᱛᱟᱦᱮᱸ ᱠᱟᱱᱟ, ᱦᱚᱸᱜᱼᱚ ᱱᱤᱭᱟᱹ ᱫᱚ ᱠᱤᱱᱛᱩ ᱤᱛᱤᱦᱟᱥ ᱵᱤᱫ ᱥᱮ ᱡᱟᱦᱟᱸᱭ ᱠᱚᱦᱚᱸ ᱤᱛᱤᱦᱟᱥ ᱠᱚ ᱞᱟᱹᱭ ᱟᱵᱚᱱ ᱠᱟᱱᱟ, ᱦᱚᱸᱜᱼᱚ ᱱᱤᱭᱟᱹᱴᱟᱜ ᱫᱚᱠᱚ ᱪᱷᱩᱰᱟᱹᱨ ᱦᱚᱴᱚ ᱠᱟᱜ ᱠᱟᱱᱟ᱾ ᱟᱵᱚ ᱵᱚᱱ ᱵᱟᱲᱟᱭ ᱜᱮᱭᱟ, ᱥᱟᱱᱛᱟᱞ ᱦᱚᱯᱚᱱ, ᱛᱤᱨᱞᱟᱹ ᱦᱚᱯᱚᱱ ᱡᱩᱫᱤ ᱡᱟᱶᱟᱭ ᱚᱲᱟᱜ ᱨᱮ ᱦᱚᱭᱛᱳ ᱠᱚ ᱵᱟᱹᱜᱤ ᱠᱮᱫᱮᱭᱟ, ᱟᱵᱚᱣᱟᱜ ᱢᱤᱫᱴᱮᱱ, ᱩᱱᱠᱩ ᱛᱤᱨᱞᱟᱹ ᱦᱚᱯᱚᱱ ᱠᱚ ᱪᱮᱫ ᱠᱚ ᱢᱮᱱ ᱛᱟᱵᱚᱱᱟ ᱵᱟᱲᱟᱭ ᱜᱮᱭᱟ ᱯᱮ? ᱴᱷᱤᱠ ᱜᱮᱭᱟ, ᱡᱟᱶᱟᱭ ᱚᱲᱟᱜ ᱨᱮ ᱵᱟᱠᱚ ᱫᱚᱦᱚ ᱠᱤᱫᱤᱧ ᱛᱮᱫᱚ ᱪᱤᱠᱟᱹᱭᱮᱱᱟ? ᱠᱟᱹᱢᱤ ᱠᱟᱛᱮ ᱤᱧ ᱡᱚᱢᱟ᱾ ᱮᱱᱦᱚᱸ ᱠᱤᱱᱛᱩ ᱜᱚᱜᱚ ᱵᱟᱵᱟ ᱥᱮ ᱡᱟᱦᱟᱸᱭᱟᱜ ᱵᱟᱨᱮ ᱛᱮᱫ ᱛᱟᱠᱚ ᱦᱮᱱᱟᱜ ᱠᱚ, ᱩᱱᱠᱩ ᱴᱷᱮᱡ ᱫᱚ ᱵᱳᱡᱽ ᱞᱮᱠᱟ ᱛᱮᱫᱚ ᱵᱟᱭ ᱛᱟᱦᱮᱱᱟ᱾ ᱩᱱᱤ ᱢᱮᱱᱟ, "ᱠᱟᱹᱢᱤ ᱠᱟᱛᱮᱧ ᱡᱚᱢᱟ᱾" ᱦᱚᱸᱜᱼᱚᱭ ᱡᱮ ᱥᱮᱞᱯᱷ, ᱪᱮᱫ ᱠᱚ ᱢᱮᱱᱟ, ᱠᱚᱱᱯᱷᱤᱰᱮᱱᱥ ᱥᱮ ᱥᱮᱞᱯᱷ ᱤᱱᱰᱟᱥᱴᱨᱤᱭᱟᱥ, ᱦᱚᱸᱜᱼᱚ ᱱᱤᱭᱟᱹ ᱫᱚ ᱠᱤᱱᱛᱩ ᱟᱵᱚ ᱮᱠᱢᱟᱛᱨᱚ ᱥᱟᱱᱛᱟᱲ ᱛᱤᱨᱞᱟᱹ ᱴᱷᱮᱡ ᱜᱮᱵᱚᱱ ᱧᱮᱞ ᱧᱟᱢᱟ᱾ ᱥᱟᱱᱛᱟᱲ ᱟᱵᱚ ᱠᱷᱟᱹᱞᱤ ᱵᱚᱱ ᱢᱮᱱᱟ ᱯᱷᱩᱞᱳ ᱡᱷᱟᱱᱚ ᱠᱤᱱ ᱞᱟᱹᱲᱦᱟᱹᱭ ᱞᱮᱱᱟ, ᱠᱤᱱᱛᱩ ᱦᱟᱡᱟᱨ ᱦᱟᱡᱟᱨ ᱯᱷᱩᱞᱳ ᱡᱷᱟᱱᱚ ᱡᱩᱜᱽ ᱡᱩᱜᱽ ᱫᱷᱚᱨᱮ ᱱᱤᱭᱟᱹ ᱥᱟᱱᱛᱟᱲ ᱥᱚᱢᱟᱡᱽ ᱨᱮᱠᱚ ᱞᱟᱹᱲᱦᱟᱹᱭ ᱪᱟᱞᱟᱜ ᱠᱟᱱ ᱛᱟᱵᱚᱱᱟ᱾ ᱢᱮᱱᱠᱷᱟᱱ ᱟᱵᱚ ᱵᱟᱵᱚᱱ ᱧᱮᱞ ᱧᱟᱢ ᱠᱚᱣᱟ, ᱚᱱᱠᱟᱱᱟᱜ ᱢᱮᱫ ᱜᱮ ᱵᱟᱹᱱᱩᱜ ᱛᱟᱵᱚᱱᱟ᱾ ᱛᱮᱦᱮᱧ ᱵᱚᱱ ᱢᱮᱱᱫᱟ ᱦᱩᱞ, ᱦᱩᱞ ᱫᱚ ᱮᱠᱷᱚᱱᱳ ᱦᱮᱱᱟᱜ ᱜᱮᱭᱟ᱾ ᱡᱩᱫᱤ ᱵᱚᱱ ᱟᱵᱚ ᱢᱮᱫ ᱡᱷᱤᱡ ᱠᱟᱛᱮ ᱥᱮ ᱵᱮᱸᱜᱮᱫ ᱠᱟᱛᱮ ᱪᱟᱨᱤᱫᱤᱠᱮ ᱵᱚᱱ ᱧᱮᱞᱟ, ᱮᱠᱷᱚᱱᱳ ᱥᱟᱱᱛᱟᱲ ᱦᱚᱲ ᱮᱠᱷᱚᱱᱳ ᱟᱠᱚ ᱡᱟᱹᱛᱤ ᱥᱚᱛᱛᱟ ᱵᱟᱧᱪᱟᱣ ᱞᱟᱹᱜᱤᱫ ᱮᱠᱷᱚᱱᱳ ᱠᱚ ᱞᱟᱹᱲᱦᱟᱹᱭ ᱠᱟᱱᱟ᱾ ᱠᱚᱭᱮᱠ ᱫᱤᱱ ᱯᱚᱨ ᱜᱮ ᱦᱟᱸᱜ ᱯᱟᱥᱮᱡ ᱟᱵᱚᱣᱟᱜ ᱚᱥᱛᱤᱛᱛᱚ ᱱᱤᱭᱮ ᱠᱚ ᱯᱨᱚᱥᱱᱚ ᱵᱚᱱᱟ, ᱟᱯᱮ ᱱᱤᱭᱟᱹ ᱫᱤᱥᱚᱢ ᱨᱮᱱ ᱦᱚᱲ ᱠᱟᱱᱟ ᱯᱮ ᱥᱮ ᱯᱮ ᱵᱟᱝ ᱠᱟᱱᱟ? ᱚᱠᱚᱭ ᱛᱟᱯᱮ ᱟᱯᱮᱭᱟᱜ ᱡᱟᱹᱛ ᱨᱮᱱᱟᱜ ᱟᱭᱰᱮᱱᱴᱤᱴᱤ? ᱮᱢᱚᱱ ᱦᱚᱸ ᱦᱩᱭ ᱫᱟᱲᱮᱭᱟᱜᱼᱟ UCC ᱟᱨᱦᱚᱸ NRC ᱪᱮᱫ ᱠᱚᱪᱚ ᱵᱤᱞ ᱦᱤᱡᱩᱜ ᱠᱟᱱ ᱛᱟᱵᱚᱱᱟ᱾ ᱟᱫᱚ ᱡᱚᱛᱚ ᱠᱚᱜᱮ ᱛᱮᱦᱮᱧᱟᱜ ᱜᱟᱞᱚᱪ ᱟᱠᱷᱲᱟ ᱨᱮ ᱟᱭᱢᱟ ᱟᱭᱢᱟ ᱥᱟᱨᱦᱟᱣ᱾ ᱢᱟᱱᱚᱛᱟᱱᱤ ᱛᱮᱦᱮᱧ ᱠᱤᱱ ᱛᱟᱦᱮᱸ ᱠᱟᱱᱟ ᱟᱵᱚ ᱥᱟᱶᱛᱮ ᱢᱟᱱᱚᱛᱟᱱᱤ ᱡᱚᱵᱟ ᱢᱩᱨᱢᱩ, ᱢᱟᱱᱚᱛᱟᱱᱤ ᱡᱚᱭᱚᱱᱛᱤ ᱮᱢ ᱢᱩᱨᱢᱩ, ᱵᱟᱱᱟ ᱦᱚᱲ ᱜᱮ ᱟᱭᱢᱟ ᱟᱭᱢᱟ ᱥᱟᱨᱦᱟᱣ᱾ ᱟᱹᱰᱤ ᱜᱩᱱ ᱢᱟᱱᱚᱛ ᱠᱟᱛᱷᱟ ᱠᱚᱠᱤᱱ ᱟᱸᱡᱚᱢᱟᱫ ᱵᱚᱱᱟ᱾ ᱟᱨᱦᱚᱸ ᱦᱟᱸᱜ ᱱᱚᱝᱠᱟᱱᱟᱜ ᱜᱮ ᱡᱟᱦᱟᱱᱟᱜ ᱢᱤᱫᱴᱮᱱ ᱴᱚᱯᱤᱠ ᱱᱤᱭᱮ, ᱟᱵᱚ ᱥᱟᱱᱛᱟᱲ ᱥᱚᱢᱟᱡᱽ ᱨᱮᱱᱟᱜ ᱴᱚᱯᱤᱠ ᱱᱤᱭᱮ ᱵᱚᱱ ᱦᱤᱡᱩᱜᱼᱟ, ᱜᱟᱞᱚᱪ ᱟᱵᱚᱱ᱾ ᱱᱩᱠᱤᱱ ᱠᱤ ᱢᱮᱰᱟᱢ ᱦᱚᱸ ᱯᱟᱥᱮᱡ ᱟᱵᱚ ᱥᱟᱛᱮᱜ ᱠᱤᱱ ᱡᱚᱯᱲᱟᱜᱼᱟ ᱦᱟᱸᱜ᱾ ᱟᱫᱚ ᱚᱱᱟ ᱠᱷᱚᱡ ᱞᱟᱦᱟᱨᱮ ᱡᱚᱛᱚ ᱦᱚᱲ ᱴᱷᱮᱡ ᱜᱮ ᱱᱮᱦᱚᱨ ᱛᱟᱦᱮᱱ ᱠᱟᱱᱟ, ᱚᱵᱚᱥᱥᱳᱭ ᱱᱤᱭᱟᱹ ᱵᱷᱤᱰᱤᱭᱳ ᱥᱮ ᱱᱤᱭᱟᱹ ᱟᱞᱮᱭᱟᱜ ᱱᱤᱭᱟᱹ ᱠᱚᱱᱵᱷᱟᱨᱥᱮᱥᱚᱱ ᱜᱟᱛᱮ ᱠᱚᱴᱷᱮᱡ ᱚᱵᱚᱥᱥᱳᱭ ᱯᱮ ᱯᱟᱥᱱᱟᱣ ᱛᱟᱵᱚᱱᱟ, ᱡᱚᱛᱚ ᱦᱚᱲ ᱡᱟᱛᱮ ᱠᱚ ᱵᱟᱰᱟᱭ ᱧᱟᱢ ᱫᱟᱲᱮᱜ ᱟᱵᱚ ᱤᱛᱤᱦᱟᱥ ᱪᱮᱫ ᱛᱟᱦᱮᱸ ᱠᱟᱱᱟ, ᱟᱵᱚ ᱵᱚᱱ ᱚᱠᱚᱭ ᱠᱟᱱᱟ, ᱪᱮᱫ ᱠᱟᱠᱷᱟᱱ ᱛᱮᱠᱚ ᱞᱟᱹᱲᱦᱟᱹᱭ ᱞᱮᱱᱟ ᱥᱤᱫᱩ ᱠᱟᱹᱱᱦᱩ᱾ ᱟᱵᱚ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱦᱟᱥᱟ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱦᱟᱥᱟ ᱞᱟᱹᱜᱤᱫ ᱠᱚ ᱞᱟᱹᱲᱦᱟᱹᱭ ᱞᱮᱱᱟ, ᱟᱵᱚᱣᱟᱜ ᱡᱟᱹᱛᱤ ᱥᱚᱛᱛᱟ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱱᱟ, ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱠᱟᱞᱪᱟᱨ ᱨᱟᱹᱠᱷᱤ ᱡᱚᱜᱟᱣ ᱞᱟᱹᱜᱤᱫ ᱠᱤᱱ ᱞᱟᱹᱲᱦᱟᱹᱭ ᱞᱮᱱᱟ᱾ ᱡᱩᱫᱤ ᱯᱮ ᱱᱚᱰᱮ ᱯᱮ ᱯᱨᱚᱥᱱᱚᱭᱤᱧᱟ, ᱫᱷᱚᱨᱚᱢ ᱫᱚ ᱪᱮᱫ? ᱟᱵᱚᱣᱟᱜ ᱫᱚ ᱫᱷᱚᱨᱚᱢ ᱫᱚ ᱠᱟᱞᱪᱟᱨ ᱵᱮᱲᱦᱟᱭ ᱛᱮ ᱛᱟᱦᱮᱸ ᱠᱟᱱ ᱛᱟᱵᱚᱱᱟ᱾ ᱱᱤᱛᱚᱜ ᱫᱚ ᱦᱚᱭᱛᱳ ᱦᱟᱱᱟ ᱱᱤᱭᱟᱹ ᱠᱚ ᱧᱩᱛᱩᱢ ᱮᱫᱟ, ᱡᱟᱦᱟᱱᱟᱜ ᱠᱟᱠᱷᱟᱱ ᱛᱮᱜᱮ ᱦᱩᱭ ᱫᱟᱲᱮᱭᱟᱜᱼᱟ, ᱢᱮᱱᱠᱷᱟᱱ ᱟᱵᱚᱣᱟᱜ ᱫᱚ ᱟᱹᱨᱤᱪᱟᱹᱞᱤ, ᱠᱟᱞᱪᱟᱨ, ᱦᱚᱸᱜᱼᱚ ᱱᱤᱭᱟᱹ ᱢᱟᱫᱽᱫᱷᱚᱢ ᱛᱮᱜᱮ ᱟᱵᱚᱣᱟᱜ ᱫᱚ ᱫᱷᱚᱨᱚᱢ ᱫᱚ ᱛᱚᱞ ᱛᱟᱦᱮᱸ ᱠᱟᱱ ᱛᱟᱵᱚᱱᱟ᱾ ᱢᱟ ᱮᱱᱠᱷᱟᱱ ᱡᱚᱛᱚ ᱦᱚᱲ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱧᱟᱯᱟᱢ ᱟᱵᱚᱱ ᱦᱟᱸᱜ ᱱᱚᱝᱠᱟᱱᱟᱜ ᱜᱮ ᱟᱨ ᱢᱤᱫᱴᱮᱱ ᱱᱟᱯᱟᱭ ᱜᱟᱞᱚᱪ ᱟᱠᱷᱲᱟ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟ ᱢᱮᱰᱟᱢ᱾ ᱡᱚᱦᱟᱨ, ᱡᱚᱦᱟᱨ᱾ ᱡᱚᱦᱟᱨ ᱜᱮ᱾ ᱚᱱᱟ ᱤᱭᱟᱹᱛᱮ ᱵᱟᱹᱨᱤ ᱠᱚᱠᱚ ᱢᱮᱞᱮ ᱢᱮᱞᱮ ᱞᱮᱱᱟ᱾ ᱚᱱᱟ ᱧᱮᱞᱛᱮ ᱵᱟᱹᱨᱤ ᱠᱚᱠᱚ ᱢᱮᱞᱮ ᱢᱮᱞᱮ ᱞᱮᱱᱟ᱾ ᱵᱮᱯᱟᱨ ᱠᱚ ᱦᱮᱡ ᱞᱮᱱᱟ, ᱟᱢ ᱫᱚᱢ ᱯᱮᱲᱟ ᱤᱫᱤᱭᱮᱱᱟ᱾ ᱯᱮᱲᱟ ᱯᱮᱲᱟ ᱛᱮᱜᱮ ᱟᱢ ᱫᱚᱢ ᱯᱮᱲᱟ ᱚᱪᱚᱭᱮᱱᱟ᱾ ᱯᱮᱲᱟ ᱯᱮᱲᱟ ᱛᱮᱜᱮ ᱟᱢ ᱫᱚᱢ ᱯᱮᱲᱟ ᱚᱪᱚᱭᱮᱱᱟ᱾ ᱥᱟᱨᱡᱚᱢ ᱜᱤᱨᱟᱹ ᱜᱟᱥᱮᱱ ᱠᱟᱛᱮ ᱦᱩᱞ ᱠᱚ ᱥᱟᱯᱲᱟᱣ ᱠᱮᱫᱟ᱾ ᱥᱤᱫᱚ ᱠᱟᱹᱱᱩᱣᱟᱜ ᱟᱹᱭᱩᱨ ᱛᱮ ᱦᱚᱲ ᱠᱚ ᱡᱟᱣᱨᱟᱭᱮᱱᱟ᱾ ᱥᱤᱫᱚ ᱠᱟᱹᱱᱩᱣᱟᱜ ᱟᱹᱭᱩᱨ ᱛᱮ ᱦᱚᱲ ᱠᱚ ᱡᱟᱣᱨᱟᱭᱮᱱᱟ᱾ ᱦᱟᱨᱠᱮᱛ ᱥᱟᱥᱮᱛ ᱨᱚᱰᱚᱡ ᱠᱚᱪᱞᱚᱱ ᱠᱷᱚᱱ ᱫᱩᱜᱚ ᱞᱟᱹᱜᱤᱫ᱾ ᱥᱤᱫᱚ ᱠᱟᱹᱱᱦᱩ ᱪᱟᱸᱫ ᱵᱷᱟᱭᱨᱚ ᱡᱚᱛᱚ ᱠᱚ ᱥᱟᱯᱲᱟᱣᱮᱱᱟ᱾ ᱥᱤᱫᱚ ᱠᱟᱹᱱᱦᱩ ᱪᱟᱸᱫ ᱵᱷᱟᱭᱨᱚ ᱡᱚᱛᱚ ᱠᱚ ᱥᱟᱯᱲᱟᱣᱮᱱᱟ᱾ ᱦᱩᱞ ᱦᱩᱞ ᱥᱟᱱᱟᱢ ᱯᱟᱲᱟ ᱟᱸᱫᱳᱲ ᱪᱟᱵᱟᱭᱮᱱᱟ᱾ ᱯᱷᱩᱞᱳ ᱡᱷᱟᱱᱚ ᱛᱤᱨᱞᱟᱹ ᱵᱤᱨᱤ ᱦᱚᱸ ᱵᱟᱹᱠᱤᱱ ᱯᱟᱹᱪᱷᱟᱹᱠ ᱞᱮᱱᱟ᱾ ᱯᱷᱩᱞᱳ ᱡᱷᱟᱱᱚ ᱛᱤᱨᱞᱟᱹ ᱵᱤᱨᱤ ᱦᱚᱸ ᱵᱟᱹᱠᱤᱱ ᱯᱟᱹᱪᱷᱟᱹᱠ ᱞᱮᱱᱟ᱾ ᱥᱟᱱᱛᱟᱲ ᱯᱟᱨᱜᱟᱱᱟ ᱵᱷᱚᱜᱽᱱᱟᱰᱤ ᱨᱮ ᱦᱩᱞ ᱥᱮᱸᱜᱮᱞ ᱞᱟᱜᱟᱣᱮᱱ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱟᱢᱟᱜ ᱵᱩᱜᱤ ᱞᱟᱹᱜᱤᱫ ᱛᱮ ᱪᱮ ᱦᱚᱲᱮ ᱠᱟᱹᱢᱤᱭᱟᱢᱟ? ᱟᱸᱜᱷᱟᱲ ᱨᱟᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ? ᱟᱸᱜᱷᱟᱲ ᱨᱟᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ? ᱟᱢᱟᱢ ᱠᱚᱭᱚᱜ ᱛᱷᱤᱨ ᱟᱠᱟᱫ ᱵᱟᱝᱜᱮᱢ ᱛᱷᱤᱛ ᱡᱚᱝ ᱠᱟᱱᱟ᱾ ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ? ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ? ᱟᱨ ᱥᱚᱨᱠᱟᱨᱮᱱᱟ ᱟᱹᱫᱤᱢ ᱵᱩᱨᱩ ᱦᱟᱨᱟᱣ ᱪᱟᱵᱟᱭᱮᱱ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱟᱵᱚ ᱥᱟᱶᱛᱮ ᱛᱤᱦᱤᱧ ᱱᱤᱛᱚᱜ ᱚᱱᱚᱬᱦᱮ ᱟᱨ ᱥᱮᱨᱮᱧ ᱟᱸᱡᱚᱢᱟᱜ ᱵᱚᱱᱟ All India Santal Writer Association ᱨᱮᱱ Central Executive Body of All India Santal Writer Association ᱨᱮᱱ ᱪᱮᱭᱟᱨᱢᱮᱱ ᱳᱢᱮᱱ ᱨᱮᱱ ᱢᱟᱱᱚᱛᱟᱱᱤ ᱡᱚᱵᱟ ᱢᱩᱨᱢᱩ, ᱱᱩᱭ ᱟᱹᱰᱤ ᱱᱟᱯᱟᱭ ᱢᱤᱫᱴᱮᱱ ᱚᱱᱚᱬᱦᱮ ᱥᱟᱶᱛᱮ ᱢᱤᱫᱴᱮᱱ ᱥᱮᱨᱮᱧ ᱦᱚᱸᱭ ᱟᱸᱡᱚᱢᱟᱫ ᱵᱚᱱᱟ᱾ ᱛᱤᱦᱤᱧ ᱫᱚ ᱠᱟᱱᱟ ᱦᱩᱞ ᱢᱟᱦᱟ ᱨᱮᱱᱟᱜ ᱢᱩᱪᱟᱹᱫ ᱥᱚᱯᱛᱟᱦᱚ, ᱚᱨᱛᱷᱟᱛ ᱜᱟᱯᱟ ᱜᱮ ᱦᱩᱞ ᱮᱛᱚᱦᱚᱵ ᱛᱟᱵᱚᱱᱟ ᱟᱵᱚ ᱥᱟᱱᱛᱟᱲ ᱟᱹᱫᱤᱵᱟᱹᱥᱤ ᱠᱚᱣᱟᱜ ᱥᱮ ᱥᱟᱱᱛᱟᱲ ᱯᱟᱨᱜᱟᱱᱟ ᱨᱮ ᱡᱟᱦᱟᱸ ᱟᱹᱫᱤᱵᱟᱹᱥᱤ ᱠᱚᱣᱟᱜ ᱦᱩᱞ ᱮᱦᱚᱵ ᱞᱮᱱ 1855 ᱥᱟᱞ ᱨᱮ 30ᱥᱮ ᱡᱩᱱ᱾ ᱟᱫᱚ ᱚᱱᱟ ᱩᱭᱦᱟᱹᱨ ᱛᱮᱜᱮ ᱛᱤᱦᱤᱧ ᱫᱚ ᱢᱩᱪᱟᱹᱫ ᱥᱚᱯᱛᱟᱦᱚ ᱞᱮᱠᱟᱛᱮ ᱥᱮ ᱢᱩᱪᱟᱹᱫ ᱫᱤᱱ ᱞᱮᱠᱟᱛᱮ ᱜᱟᱯᱟ ᱠᱷᱚᱱ ᱜᱮ ᱦᱩᱞ ᱮᱦᱚᱵᱚᱜ ᱛᱟᱵᱚᱱᱟ᱾ 1855 ᱡᱩᱫᱤ ᱛᱟᱭᱚᱢ ᱥᱮᱫ ᱵᱚᱱ ᱠᱚᱭᱚᱜᱟ, ᱛᱟᱦᱞᱮ ᱚᱱᱟ ᱦᱤᱥᱟᱹᱵ ᱞᱮᱠᱟᱛᱮ᱾ ᱢᱮᱱᱠᱷᱟᱱ ᱛᱤᱦᱤᱧ ᱫᱤᱥᱟᱹᱭᱟᱵᱚᱱ ᱡᱮ ᱪᱮᱫᱟᱜ ᱥᱟᱱᱛᱟᱞ ᱠᱚ ᱵᱨᱤᱴᱤᱥ ᱵᱤᱨᱩᱫᱽ ᱨᱮᱠᱚ ᱞᱟᱹᱲᱦᱟᱹᱭ ᱞᱮᱱᱟ ᱥᱮ ᱪᱮᱫᱟᱜ ᱠᱚ ᱦᱩᱞ ᱞᱮᱫᱟ᱾ ᱱᱤᱭᱟᱹ ᱵᱚᱱ ᱩᱭᱦᱟᱹᱨ ᱞᱮᱠᱷᱟᱡ ᱜᱮ ᱟᱵᱚ ᱠᱷᱟᱹᱞᱤ ᱠᱚᱲᱟ ᱦᱚᱯᱚᱱ ᱫᱚ ᱵᱟᱝ, ᱚᱱᱟ ᱥᱟᱶ ᱥᱟᱶᱛᱮ ᱛᱤᱨᱞᱟᱹ ᱦᱚᱯᱚᱱ ᱦᱚᱸ ᱚᱱᱟ ᱨᱮ ᱠᱤᱱᱛᱩ ᱚᱝᱥᱚ ᱠᱚ ᱜᱨᱚᱦᱚᱱ ᱞᱮᱫᱟ᱾ ᱥᱮ ᱚᱱᱟᱨᱮ ᱠᱚᱲᱟ ᱦᱚᱯᱚᱱᱟᱜ ᱛᱤᱱᱟᱹᱜ ᱤᱭᱟᱹ ᱛᱟᱦᱮᱸ ᱠᱟᱱᱟ, ᱵᱷᱟᱜᱽ ᱛᱟᱦᱮᱸ ᱠᱟᱱᱟ, ᱚᱱᱠᱟ ᱜᱮ ᱠᱤᱱᱛᱩ ᱛᱤᱨᱞᱟᱹ ᱦᱚᱯᱚᱱᱟᱜ ᱦᱚᱸ ᱵᱷᱟᱜᱽ ᱛᱟᱦᱮᱸ ᱠᱟᱱᱟ᱾ ᱡᱮᱢᱚᱱ ᱯᱷᱩᱞᱳ ᱡᱷᱟᱱᱚᱣᱟᱜ ᱠᱟᱛᱷᱟ ᱫᱚ ᱵᱟᱝ ᱵᱚᱱ ᱦᱤᱲᱤᱧ ᱫᱟᱲᱮᱭᱟᱜᱼᱟ᱾ ᱚᱱᱠᱟ ᱜᱮ ᱚᱱᱟ ᱦᱤᱥᱟᱹᱵ ᱛᱮᱜᱮ ᱛᱤᱦᱤᱧ ᱫᱚ ᱦᱟᱸᱜ ᱱᱤᱭᱟᱹ ᱦᱩᱞ ᱢᱟᱦᱟ ᱨᱮᱱᱟᱜ ᱯᱟᱨᱚᱢᱮᱱ ᱵᱟᱨ ᱯᱮ ᱢᱟᱦᱟ ᱥᱮ ᱫᱤᱱ ᱫᱚ ᱠᱚᱲᱟ ᱦᱚᱯᱚᱱᱤᱧ ᱟᱹᱜᱩ ᱞᱮᱫ ᱠᱚᱣᱟ ᱥᱮ ᱟᱵᱚ ᱵᱟᱵᱟ ᱛᱟᱠᱚᱧ ᱟᱹᱜᱩ ᱞᱮᱫ ᱠᱚᱣᱟ᱾ ᱛᱤᱦᱤᱧ ᱫᱚ ᱢᱩᱪᱟᱹᱫ ᱫᱤᱱ ᱨᱮᱫᱚ ᱠᱤᱱᱛᱩ ᱱᱩᱠᱩ ᱛᱤᱨᱞᱟᱹ ᱠᱚᱣᱟᱜ ᱫᱟᱣ ᱤᱧ ᱮᱢ ᱠᱟᱫᱟ᱾ ᱚᱱᱟ ᱦᱤᱥᱟᱹᱵ ᱛᱮᱫᱚ ᱠᱤᱱᱛᱩ ᱚᱠᱚᱭ ᱜᱮ ᱵᱟᱯᱮ ᱢᱮᱱ ᱫᱟᱲᱮᱭᱟᱹᱧᱟ ᱡᱮ ᱛᱤᱨᱞᱟᱹ ᱦᱚᱯᱚᱱ ᱫᱚ ᱵᱟᱝ ᱤᱧ ᱥᱚᱸᱜᱮ ᱞᱮᱫ ᱠᱚᱣᱟ᱾ ᱛᱤᱦᱤᱧ ᱵᱟᱨ ᱦᱚᱲ ᱟᱵᱚ ᱥᱟᱛᱮ ᱦᱮᱱᱟᱜ ᱠᱤᱱᱟ, ᱡᱚᱵᱟ ᱢᱩᱨᱢᱩ, ᱡᱟᱦᱟᱸᱭ ᱫᱚ ᱦᱟᱸᱜ All India Santal Writer Association ᱨᱮᱱ ᱪᱮᱭᱟᱨᱢᱮᱱ ᱠᱟᱱᱟᱭ, ᱟᱨ ᱢᱤᱫᱴᱮᱱ ᱢᱟᱱᱚᱛᱟᱱᱤ ᱡᱚᱭᱚᱱᱛᱤ ᱢᱩᱨᱢᱩ ᱦᱮᱱᱟᱭ ᱛᱟᱵᱚᱱᱟ, ᱡᱟᱦᱟᱸᱭ ᱫᱚ ᱢᱟᱪᱮᱛ ᱠᱟᱱ ᱛᱟᱵᱚᱱᱟᱭ᱾ ᱟᱫᱚ ᱱᱤᱛᱚᱜ ᱫᱚ ᱜᱟᱞᱚᱪ ᱵᱚᱱ ᱟᱸᱡᱚᱢᱟ ᱢᱟᱪᱮᱛᱟᱹᱱᱤ ᱡᱚᱭᱚᱱᱛᱤ ᱢᱩᱨᱢᱩᱣᱟᱜ ᱱᱤᱭᱟᱹ ᱦᱩᱞ ᱪᱮᱛᱟᱱ ᱨᱮ ᱜᱟᱞᱚᱪ᱾ ᱦᱩᱞ ᱪᱮᱫᱟᱜ ᱦᱩᱭ ᱞᱮᱱᱟ, ᱦᱩᱞ ᱪᱮᱫ ᱠᱷᱟᱹᱛᱤᱨ ᱛᱮ ᱱᱩᱠᱩ ᱟᱵᱚ ᱥᱟᱱᱛᱟᱲ ᱜᱟᱛᱟᱠ ᱨᱮᱱ ᱦᱚᱲ ᱤᱝᱨᱮᱡᱽ ᱥᱟᱛᱮ, ᱩᱱᱠᱩ ᱠᱚ ᱵᱟᱲᱟᱭ ᱜᱮᱭᱟ ᱟᱞᱮ ᱤᱝᱨᱮᱡᱽ ᱥᱟᱛᱮ ᱞᱟᱹᱲᱦᱟᱹᱭ ᱨᱮ ᱵᱟᱝᱞᱮ ᱫᱟᱲᱮᱭᱟᱜᱼᱟ, ᱥᱮ ᱤᱝᱨᱮᱡᱽ ᱠᱚᱣᱟᱜ ᱥᱮᱸᱜᱮᱞ ᱴᱩᱴᱤ ᱥᱟᱶ ᱟᱞᱮᱭᱟᱜ ᱟᱜ ᱟᱹᱯᱟᱹᱲᱤ ᱵᱟᱝ ᱫᱟᱲᱮᱭᱟᱜᱼᱟ, ᱮᱱᱦᱚᱸ ᱪᱮᱫᱟᱜ, ᱪᱮᱫ ᱠᱟᱠᱷᱟᱱ ᱛᱮ ᱱᱤᱭᱟᱹ ᱥᱟᱱᱛᱟᱞ ᱢᱟᱭᱟᱝ ᱞᱚᱞᱚᱭᱮᱱ ᱛᱟᱠᱚᱣᱟ ᱟᱨ ᱱᱩᱠᱩ ᱤᱝᱨᱮᱡᱽ ᱵᱤᱨᱩᱫᱽ ᱨᱮᱠᱚ ᱛᱟᱯᱟᱢ ᱛᱩᱯᱩᱡ ᱨᱮᱠᱚ ᱪᱟᱞᱟᱣ ᱮᱱᱟ? ᱚᱱᱟ ᱜᱟᱞᱚᱪ ᱞᱟᱹᱜᱤᱫ ᱛᱮ ᱛᱮᱦᱮᱧ ᱟᱵᱚ ᱥᱟᱢᱟᱝ ᱨᱮᱭ ᱥᱟᱢᱟᱝᱚᱜ ᱠᱟᱱᱟ ᱡᱚᱭᱚᱱᱛᱤ ᱢᱩᱨᱢᱩ ᱵᱟᱥᱠᱮ᱾ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ, ᱟᱢ ᱢᱟ ᱟᱢᱟᱜ ᱜᱟᱞᱚᱪ ᱛᱷᱚᱲᱟ ᱫᱚᱦᱚᱭ ᱛᱟᱢ᱾ ᱢᱮᱢ, ᱟᱸᱡᱚᱢ ᱫᱟ? ᱦᱳᱭ, ᱟᱸᱡᱚᱢᱚᱜ ᱠᱟᱱᱟ᱾ ᱟᱪᱪᱷᱟ, ᱞᱟᱦᱟ ᱨᱮᱜᱮᱧ ᱞᱟᱹᱭ ᱩᱛᱟᱹᱨ ᱠᱟᱜ ᱜᱮ, ᱢᱮᱰᱟᱢᱟᱜ ᱛᱷᱚᱲᱟ ᱱᱮᱴᱣᱟᱨᱠ ᱛᱷᱚᱲᱟ ᱰᱤᱥᱴᱟᱨᱵ ᱜᱮᱛᱟᱭ, ᱠᱟᱨᱚᱱ ᱫᱚ ᱟᱠᱚ ᱥᱮᱫ ᱦᱟᱸᱜ ᱫᱟᱜ ᱡᱟᱹᱲᱤ ᱥᱮ ᱥᱮᱨᱢᱟ ᱡᱟᱹᱲᱤ ᱡᱟᱦᱟᱸ ᱠᱚ ᱢᱮᱱ, ᱚᱱᱟ ᱛᱷᱚᱲᱟ ᱟᱹᱰᱤ ᱠᱟᱡᱟᱠ ᱜᱮ ᱪᱟᱞᱟᱜ ᱠᱟᱱᱟ᱾ ᱚᱱᱟ ᱠᱷᱟᱹᱛᱤᱨ ᱛᱮ ᱛᱷᱚᱲᱟ ᱱᱮᱴᱣᱟᱨᱠ ᱰᱤᱥᱴᱟᱵ ᱜᱮᱛᱟᱭᱟ᱾ ᱡᱩᱫᱤ ᱦᱟᱸᱜ ᱵᱟᱭ ᱪᱟᱱᱥ ᱡᱩᱫᱤ ᱠᱟᱛᱷᱟ ᱵᱟᱝ ᱟᱸᱡᱚᱢᱚᱜ ᱛᱟᱭᱟ, ᱚᱱᱟ ᱞᱟᱹᱜᱤᱫ ᱛᱮᱫᱚ ᱡᱚᱛᱚ ᱦᱚᱲ ᱵᱚᱱ, ᱤᱧ ᱦᱚᱸ ᱵᱚᱞᱮ ᱯᱮ ᱤᱠᱟᱹ ᱠᱟᱹᱧᱟ᱾ ᱢᱟ ᱢᱮᱰᱟᱢ, ᱦᱩᱞ ᱪᱮᱛᱟᱱ ᱨᱮ ᱱᱤᱛᱚᱜ ᱢᱤᱫᱴᱮᱱ ᱛᱷᱩᱛᱤ᱾ ᱥᱟᱱᱟᱢ ᱠᱚ ᱥᱤᱸᱜᱟᱹᱲ ᱵᱮᱲᱟ ᱱᱚᱣᱟ ᱜᱩᱜᱩᱞ ᱢᱤᱴ ᱨᱮ ᱦᱩᱞᱥᱟᱹᱭ ᱡᱚᱦᱟᱨ ᱵᱟᱲᱟᱭ ᱦᱚᱪᱚ ᱠᱟᱛᱮ, ᱱᱚᱜᱼᱚᱭᱟᱜ ᱛᱮᱦᱮᱧ ᱵᱟᱫ ᱜᱟᱯᱟ ᱜᱮ ᱟᱵᱚᱣᱟᱜ ᱡᱟᱦᱟᱸ ᱦᱩᱞ ᱢᱟᱦᱟ ᱜᱚᱴᱟ ᱫᱤᱥᱚᱢ ᱡᱟᱠᱟᱛ ᱥᱮ ᱫᱷᱟᱹᱨᱛᱤ ᱡᱟᱠᱟᱛ ᱦᱟᱸᱜ ᱠᱚ ᱢᱟᱱᱟᱣᱟ, ᱚᱱᱟ ᱞᱟᱦᱟ ᱨᱮᱜᱮ ᱢᱤᱫ ᱜᱩᱜᱩᱞ ᱢᱤᱴ ᱛᱟᱞᱟᱛᱮ ᱟᱵᱚ ᱱᱚᱣᱟ ᱠᱟᱛᱷᱟ ᱜᱟᱞᱚᱪ ᱨᱮᱱᱟᱜ ᱵᱚᱱ ᱨᱤᱠᱟᱹᱭᱮᱫᱟ᱾ ᱛᱚ ᱱᱚᱰᱮ ᱤᱧ ᱦᱚᱸ ᱫᱟᱣ ᱤᱧ ᱧᱟᱢ ᱟᱠᱟᱫ ᱛᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱛᱟᱦᱞᱮ ᱱᱚᱜᱼᱚᱭ ᱡᱮ ᱦᱩᱞ ᱠᱟᱛᱷᱟ ᱵᱚᱱ ᱢᱮᱱ ᱮᱫᱟ, ᱛᱟᱦᱞᱮ ᱦᱩᱞ ᱢᱮᱱ ᱢᱟᱲᱟᱝ ᱦᱩᱞ ᱚᱠᱟ ᱠᱚ ᱢᱮᱛᱟᱜ ᱠᱟᱱᱟ, ᱱᱚᱣᱟ ᱨᱮᱱᱟᱜ ᱟᱵᱚ ᱢᱮᱱᱮᱫ ᱵᱟᱰᱟᱭ ᱞᱟᱜᱟᱣ ᱵᱚᱱᱟ᱾ ᱥᱮ ᱦᱩᱞ ᱫᱚ ᱪᱮᱫ ᱠᱟᱱᱟ? ᱦᱩᱞ ᱠᱟᱛᱷᱟ ᱨᱮᱱᱟᱜ ᱟᱹᱲᱟᱹ ᱫᱚ ᱡᱩᱫᱤ ᱦᱩᱰᱤᱧ ᱜᱮ ᱨᱮᱦᱚᱸ, ᱱᱚᱣᱟ ᱠᱟᱛᱷᱟ ᱨᱮᱱᱟᱜ ᱢᱮᱱᱮᱫ ᱫᱚ ᱟᱹᱰᱤ ᱠᱷᱟᱸᱫᱽᱨᱤ ᱜᱮᱭᱟ᱾ ᱱᱚᱣᱟ ᱦᱩᱞ ᱠᱟᱛᱷᱟ ᱫᱚ ᱢᱤᱫ ᱠᱟᱛᱷᱟ ᱛᱮ ᱞᱟᱹᱭ ᱫᱚ ᱟᱹᱰᱤ ᱟᱡᱷᱟᱴ ᱜᱮᱭᱟ᱾ ᱮᱱᱦᱚᱸ ᱢᱤᱫ ᱠᱟᱛᱷᱟ ᱛᱮ ᱞᱟᱹᱭ ᱞᱮᱠᱷᱟᱱ ᱱᱚᱣᱟ ᱦᱩᱞ ᱨᱮᱱᱟᱜ ᱢᱮᱱᱮᱫ ᱫᱚ ᱞᱟᱹᱲᱦᱟᱹᱭ ᱠᱟᱱᱟ ᱟᱨ ᱵᱟᱝᱞᱟ ᱛᱮᱫᱚ ᱵᱤᱫᱽᱫᱨᱳᱦᱚ ᱠᱟᱱᱟ᱾ ᱟᱸᱡᱚᱢᱚᱜ ᱠᱟᱱᱟ? ᱦᱮᱸ ᱢᱮᱢ, ᱟᱸᱡᱚᱢᱚᱜ ᱠᱟᱱᱟ, ᱟᱸᱡᱚᱢᱚᱜ ᱠᱟᱱᱟ ᱢᱮᱰᱟᱢ, ᱨᱚᱲ ᱢᱮ᱾ ᱢᱮᱱᱠᱷᱟᱱ ᱠᱩᱠᱞᱤ ᱦᱤᱡᱩᱜᱼᱟ, ᱱᱚᱣᱟ ᱞᱟᱹᱲᱦᱟᱹᱭ ᱥᱮ ᱵᱤᱫᱽᱫᱨᱳᱦᱚ ᱫᱚ ᱪᱮᱫᱟᱜ ᱦᱩᱭ ᱞᱮᱱᱟ? ᱟᱨ ᱚᱠᱚᱭ ᱠᱚ ᱥᱟᱶ ᱜᱮ ᱵᱟᱝ ᱱᱚᱣᱟ ᱞᱟᱹᱲᱦᱟᱹᱭ ᱦᱩᱭ ᱞᱮᱱᱟ? ᱱᱚᱣᱟ ᱨᱮᱱᱟᱜ ᱛᱮᱞᱟ ᱨᱮ ᱞᱟᱹᱭ ᱜᱟᱱᱚᱜᱼᱟ ᱡᱮ ᱟᱵᱚ ᱟᱹᱫᱤᱵᱟᱹᱥᱤ ᱥᱟᱱᱛᱟᱲ ᱫᱚ ᱢᱟᱹᱱᱢᱤ ᱠᱟᱱᱟ ᱵᱚᱱ᱾ ᱵᱤᱨ ᱵᱩᱨᱩ ᱜᱟᱰᱟ ᱢᱩᱰᱩ ᱢᱟᱜ ᱥᱟᱯᱷᱟ ᱠᱟᱛᱮ ᱪᱟᱥ ᱞᱟᱹᱜᱤᱫ ᱡᱩᱢᱤ ᱵᱚᱱ ᱛᱮᱭᱟᱨ ᱞᱮᱫᱟ᱾ ᱦᱚᱲᱢᱚ ᱫᱟᱲᱮ ᱠᱷᱟᱴᱟᱣ ᱠᱟᱛᱮ ᱱᱟᱯᱟᱭ ᱛᱮ ᱜᱤᱨᱟᱹᱵᱟᱥ ᱮᱛᱚᱦᱚᱵ ᱨᱮᱱᱟᱜ ᱵᱚᱱ ᱨᱤᱠᱟᱹ ᱞᱮᱫᱟ᱾ ᱴᱷᱤᱠ ᱱᱚᱝᱠᱟᱱ ᱚᱠᱛᱚ ᱨᱮ, ᱴᱷᱤᱠ ᱱᱚᱝᱠᱟᱱ ᱚᱠᱛᱚ ᱨᱮᱜᱮ ᱦᱮᱡ ᱥᱮᱴᱮᱨᱮᱱᱟ ᱡᱤᱭᱚᱱ ᱨᱮ ᱫᱩᱠ ᱨᱮᱱᱟᱜ ᱦᱮᱸᱫᱮ ᱨᱤᱢᱤᱞ, ᱢᱮᱱᱫᱚ ᱡᱳᱛᱫᱟᱨ, ᱡᱩᱢᱤᱫᱟᱨ, ᱢᱚᱦᱟᱡᱚᱱ ᱟᱨ ᱤᱝᱨᱮᱡᱽ ᱠᱚ, ᱩᱱᱠᱩ ᱯᱩᱨ ᱦᱟᱨᱛᱟ ᱠᱚᱣᱟᱜ ᱱᱟᱦᱟᱪᱟᱨ, ᱨᱚᱰᱚᱡ ᱠᱚᱪᱞᱚᱱ ᱟᱵᱚ ᱪᱮᱛᱟᱱ ᱨᱮ ᱮᱛᱚᱦᱚᱵ ᱮᱱᱟ᱾ ᱮᱢᱚᱱ ᱪᱮᱫ ᱛᱤᱨᱞᱟᱹ ᱠᱚᱣᱟᱜ ᱢᱟᱹᱱ ᱤᱡᱽᱡᱚᱛ ᱪᱮᱛᱟᱱ ᱨᱮ ᱞᱚᱠᱟᱜᱷᱩᱴᱤ ᱠᱷᱳᱞ ᱠᱚ ᱮᱛᱚᱦᱚᱵ ᱠᱮᱫᱟ᱾ ᱵᱟᱹᱭ ᱵᱟᱹᱭᱛᱮ ᱥᱟᱥᱮᱛ ᱠᱚᱪᱞᱚᱱ ᱱᱟᱦᱟᱪᱟᱨ ᱵᱟᱹᱲᱛᱤ ᱤᱫᱤᱭᱮᱱᱟ᱾ ᱱᱚᱝᱠᱟᱱᱟᱜ ᱵᱟᱹᱲᱤᱡ ᱵᱤᱨᱩᱫᱽ ᱨᱮ ᱟᱵᱚᱨᱮᱱ ᱦᱩᱞᱜᱟᱹᱨᱤᱭᱟᱹ, ᱟᱵᱚᱨᱮᱱ ᱫᱤᱞᱜᱟᱹᱨᱤᱭᱟᱹ, ᱟᱵᱚᱨᱮᱱ ᱵᱤᱨ ᱵᱟᱱᱴᱟ ᱥᱤᱫᱩ ᱠᱟᱹᱱᱩ ᱛᱷᱤᱨ ᱵᱟᱝᱠᱤᱱ ᱛᱟᱦᱮᱸ ᱫᱟᱲᱮᱭᱟᱫᱟ᱾ ᱩᱱᱠᱤᱱᱟᱜ ᱢᱟᱭᱟᱢ ᱥᱤᱨ ᱥᱤᱨ ᱛᱮ ᱪᱷᱚᱱᱴᱟᱞ ᱨᱟᱠᱟᱵ, ᱪᱷᱚᱱᱴᱟᱞ ᱟᱬᱜᱚ ᱮᱛᱚᱦᱚᱵ ᱮᱱᱟ᱾ ᱩᱱᱠᱤᱱ ᱠᱤᱱ ᱜᱚᱴᱟ ᱠᱮᱫᱟ, ᱱᱚᱝᱠᱟᱱ ᱛᱤᱨᱞᱟᱹ ᱪᱮᱛᱟᱱ ᱱᱟᱦᱟᱪᱟᱨ, ᱟᱵᱚ ᱪᱮᱛᱟᱱ ᱨᱚᱰᱚᱡ ᱠᱚᱪᱞᱚᱱ ᱡᱩᱫᱤ ᱦᱩᱭ ᱤᱫᱤᱜᱼᱟ, ᱛᱟᱦᱞᱮ ᱠᱷᱟᱱ ᱟᱵᱚᱣᱟᱜ ᱚᱥᱛᱤᱛᱛᱚ ᱪᱮᱫ ᱦᱚᱸ ᱵᱟᱝ ᱛᱟᱦᱮᱱᱟ᱾ ᱚᱱᱟᱛᱮ ᱩᱱᱠᱤᱱ ᱠᱤᱱ ᱜᱚᱴᱟ ᱠᱮᱫᱟ, ᱱᱚᱣᱟ ᱵᱤᱨᱩᱫᱽ ᱨᱮ ᱯᱨᱚᱛᱤᱵᱟᱫ ᱨᱮᱱᱟᱜ ᱞᱟᱹᱠᱛᱤ ᱠᱟᱱᱟ᱾ ᱚᱱᱟᱛᱮ ᱩᱱᱠᱤᱱ 1855 ᱥᱟᱞ ᱨᱮᱱᱟᱜ ᱱᱚᱣᱟ 30ᱥᱮ ᱡᱩᱱ ᱦᱤᱞᱳᱜ ᱥᱟᱱᱟᱢ ᱠᱚ ᱟᱹᱛᱩ ᱟᱹᱛᱩ, ᱫᱤᱥᱚᱢ ᱫᱤᱥᱚᱢ ᱥᱟᱨᱡᱚᱢ ᱰᱟᱹᱨᱣᱟᱹᱜ ᱠᱩᱞ ᱠᱟᱛᱮ ᱱᱮᱣᱛᱟ ᱜᱤᱨᱟᱹ ᱠᱤᱱ ᱵᱷᱮᱡᱟ ᱠᱮᱫᱟ ᱡᱮ ᱱᱚᱣᱟ ᱵᱤᱨᱩᱫᱽ ᱨᱮ ᱟᱵᱚ ᱦᱩᱞ ᱵᱚᱱ ᱡᱟᱹᱨᱤᱭᱟ ᱥᱮ ᱞᱟᱹᱲᱦᱟᱹᱭᱟᱵᱚᱱ᱾ ᱢᱤᱫᱴᱟᱝ ᱡᱟᱹᱛᱤ ᱥᱮ ᱢᱤᱫᱴᱟᱝ ᱥᱚᱢᱟᱡᱽ ᱥᱮ ᱢᱤᱫᱴᱟᱝ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱛᱤᱱᱟᱹᱜ ᱱᱟᱦᱟᱪᱟᱨ ᱨᱚᱰᱚᱡ ᱠᱚᱪᱞᱚᱱ ᱦᱩᱭ ᱞᱮᱱᱠᱷᱟᱱ ᱱᱚᱝᱠᱟᱱᱟᱜ ᱢᱤᱫᱴᱟᱝ ᱯᱟᱱᱛᱷᱟ ᱠᱚ ᱟᱯᱱᱟᱨ ᱫᱟᱲᱮᱭᱟᱜᱼᱟ ᱥᱮ ᱱᱚᱝᱠᱟᱱᱟᱜ ᱯᱟᱱᱛᱷᱟ ᱠᱚ ᱦᱟᱛᱟᱣ ᱫᱟᱲᱮᱭᱟᱜᱼᱟ᱾ ᱱᱚᱝᱠᱟᱱᱟᱜ ᱱᱚᱰᱮ ᱠᱷᱚᱱ ᱟᱵᱚ ᱱᱚᱝᱠᱟᱱᱟᱜ ᱪᱤᱱᱛᱟᱹ ᱵᱷᱟᱵᱽᱱᱟ ᱞᱟᱹᱠᱛᱤ ᱠᱟᱱᱟ᱾ ᱛᱮᱦᱮᱧ ᱡᱟᱦᱟᱸᱭ ᱥᱤᱫᱩ ᱠᱟᱹᱱᱩ ᱪᱟᱸᱫᱽ ᱵᱷᱟᱭᱨᱳᱣᱟᱜ ᱠᱟᱛᱷᱟ ᱱᱚᱰᱮ ᱧᱟᱢ ᱮᱫᱟ ᱵᱚᱱ ᱟᱵᱚᱣᱟᱜ ᱱᱚᱣᱟ ᱦᱩᱞ ᱨᱮᱱᱟᱜ ᱱᱟᱜᱟᱢ ᱨᱮ, ᱛᱮᱦᱮᱧ ᱱᱚᱰᱮ ᱥᱩᱫᱷᱩ ᱩᱱᱠᱩ ᱥᱩᱢᱩᱝ ᱫᱚ ᱵᱟᱝ, ᱛᱮᱦᱮᱧ ᱱᱚᱣᱟ ᱞᱟᱹᱲᱦᱟᱹᱭ ᱨᱮ ᱯᱷᱩᱞᱳ ᱡᱷᱟᱱᱚ ᱛᱤᱨᱞᱟᱹ ᱠᱚᱦᱚᱸ ᱵᱟᱝ ᱠᱚ ᱛᱟᱭᱱᱚᱢ ᱞᱮᱱᱟ᱾ ᱡᱟᱦᱟᱸ ᱞᱮᱠᱟᱱᱟᱜ ᱥᱟᱯᱟᱵ, ᱵᱤᱱᱴᱤ, ᱴᱟᱸᱜᱟ, ᱫᱟᱛᱨᱚᱢ, ᱠᱟᱹᱴᱟᱹᱨᱤ, ᱥᱟᱱᱟᱢ ᱠᱚ ᱥᱟᱯᱟᱵ ᱟᱛᱮᱫ ᱩᱱᱠᱩ ᱦᱚᱸ ᱞᱟᱹᱲᱦᱟᱹᱭ ᱨᱮᱠᱚ ᱟᱬᱜᱚ ᱞᱮᱱᱟ᱾ ᱱᱚᱣᱟ ᱞᱟᱹᱲᱦᱟᱹᱭ ᱨᱮ ᱩᱱᱠᱩᱣᱟᱜ ᱵᱚᱛᱚᱨ ᱛᱟᱦᱮᱸ ᱠᱟᱱ ᱨᱮᱦᱚᱸ, ᱚᱱᱟ ᱠᱷᱚᱱ ᱡᱟᱹᱥᱛᱤ ᱵᱚᱛᱚᱨ ᱛᱟᱦᱮᱸ ᱠᱟᱱᱟ ᱟᱞᱮ ᱪᱮᱛᱟᱱ ᱨᱮ ᱤᱝᱨᱮᱡᱽ ᱡᱳᱛᱫᱟᱨ ᱡᱚᱢᱤᱫᱟᱨ ᱠᱚᱣᱟᱜ ᱱᱟᱦᱟᱪᱟᱨ ᱠᱚᱪᱞᱚᱱ ᱛᱮ ᱟᱞᱮᱭᱟᱜ ᱚᱥᱛᱤᱛᱛᱚ ᱜᱮ ᱵᱟᱝ ᱛᱟᱦᱮᱱᱟ᱾ ᱢᱤᱫ ᱫᱤᱱ ᱟᱞᱮ ᱱᱚᱣᱟ ᱟᱞᱮᱭᱟᱜ ᱱᱟᱜᱟᱢ ᱟᱨ ᱟᱜᱟᱢ ᱢᱮᱱᱛᱮ ᱪᱮᱫ ᱜᱮ ᱵᱟᱝ ᱛᱟᱦᱮᱱᱟ᱾ ᱚᱱᱟᱛᱮ ᱩᱱᱠᱩ 1855 ᱥᱟᱞ ᱨᱮ ᱱᱚᱣᱟ ᱦᱩᱞ ᱠᱚ ᱡᱟᱹᱨᱤ ᱞᱮᱫᱟ, ᱡᱟᱦᱟᱸ ᱨᱮᱫᱚ ᱦᱟᱡᱟᱨ ᱦᱟᱡᱟᱨ ᱞᱟᱠᱷ ᱢᱟᱹᱱᱢᱤᱭᱟᱜ ᱡᱤᱣᱤ ᱵᱟᱹᱛᱤ ᱤᱲᱤᱡ ᱞᱮᱱᱟ, ᱡᱟᱦᱟᱸ ᱨᱮᱫᱚ ᱢᱟᱭᱟᱢ ᱜᱟᱰᱟ ᱞᱤᱸᱜᱤ ᱞᱮᱱᱟ, ᱡᱟᱦᱟᱸ ᱨᱮ ᱤᱝᱨᱮᱡᱽ ᱠᱚᱣᱟᱜ ᱵᱟᱱᱫᱩᱠ ᱜᱩᱞᱤ ᱥᱮ ᱵᱟᱱᱫᱩᱠ ᱴᱩᱴᱤ ᱥᱟᱶ ᱥᱟᱨ ᱟᱹᱯᱟᱹᱲᱤ ᱨᱮᱱᱟᱜ ᱠᱳᱱᱳ ᱛᱩᱞᱚᱱᱟ ᱜᱮ ᱵᱟᱝ ᱦᱩᱭᱩᱜᱼᱟ᱾ ᱮᱱᱦᱚᱸ ᱪᱮᱫᱟᱜ ᱥᱤᱫᱩ ᱠᱟᱹᱱᱩ, ᱵᱤᱨᱥᱟ ᱢᱩᱱᱰᱟ, ᱪᱟᱸᱫᱽ ᱵᱷᱳᱭᱨᱚᱵ, ᱯᱷᱩᱞᱳ ᱡᱷᱟᱱᱩ ᱱᱚᱣᱟ ᱞᱟᱹᱲᱦᱟᱹᱭ ᱨᱮᱠᱚ ᱫᱚᱱ ᱠᱷᱟᱸᱫᱽᱞᱮ ᱞᱮᱱᱟ? ᱛᱮᱦᱮᱧ ᱡᱩᱫᱤ ᱟᱵᱚ ᱱᱚᱣᱟ ᱵᱚᱱ ᱦᱩᱫᱤᱥᱟ, ᱛᱮᱦᱮᱧ ᱡᱩᱫᱤ ᱟᱵᱚ ᱱᱤᱛ ᱨᱮᱱ ᱡᱟᱦᱟᱸᱭ ᱡᱮᱱᱟᱨᱮᱥᱚᱱ ᱠᱚ, ᱱᱤᱛ ᱨᱮᱱ ᱡᱟᱦᱟᱸ ᱢᱟᱹᱭ ᱵᱟᱹᱵᱩ ᱠᱚ, ᱱᱤᱛ ᱨᱮᱱ ᱥᱚᱢᱟᱡᱽ ᱥᱩᱥᱟᱹᱨᱤᱭᱟᱹ ᱠᱚ, ᱥᱚᱢᱟᱡᱽ ᱫᱚᱨᱚᱫᱤᱭᱟᱹ ᱫᱚᱠᱚ ᱡᱩᱫᱤ ᱱᱚᱣᱟ ᱵᱚᱱ ᱩᱭᱦᱟᱹᱨᱟ, ᱥᱟᱹᱨᱤᱜᱮ ᱠᱤ ᱟᱵᱚᱣᱟᱜ ᱢᱟᱭᱟᱢ ᱵᱟᱝ ᱞᱚᱞᱚᱜᱼᱟ? ᱥᱩᱫᱷᱩ ᱦᱩᱞ ᱢᱟᱱᱮ ᱢᱤᱫᱴᱤᱡ ᱵᱤᱫᱽᱫᱨᱳᱦᱚ ᱥᱮ ᱢᱤᱫᱴᱮᱡ ᱞᱟᱹᱲᱦᱟᱹᱭ ᱠᱟᱛᱷᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱞᱟᱹᱲᱦᱟᱹᱭ ᱢᱮᱱ ᱞᱮᱠᱷᱟᱱ ᱜᱮ ᱡᱮ ᱢᱤᱫᱴᱤᱡ ᱦᱩᱞ ᱦᱩᱭᱩᱜᱼᱟ ᱥᱮ ᱚᱱᱠᱟᱱᱟᱜ ᱫᱚ ᱵᱟᱝ ᱠᱟᱱᱟ᱾ ᱱᱚᱣᱟ ᱞᱟᱹᱲᱦᱟᱹᱭ ᱨᱮᱱᱟᱜ ᱠᱷᱟᱸᱫᱽᱨᱤ ᱥᱮ ᱱᱚᱣᱟ ᱨᱮᱱᱟᱜ ᱡᱟᱦᱟᱸ ᱢᱮᱱᱮᱛ, ᱱᱚᱣᱟ ᱫᱚ ᱟᱹᱰᱤ ᱵᱷᱮᱜᱟᱨ ᱜᱮᱭᱟ᱾ ᱛᱟᱦᱞᱮ ᱡᱩᱫᱤ ᱵᱚᱱ ᱢᱮᱱᱟ ᱞᱟᱹᱲᱦᱟᱹᱭ ᱢᱟᱱᱮ ᱜᱮ ᱡᱩᱫᱤ ᱵᱤᱫᱽᱫᱨᱳᱦᱚ ᱥᱮ ᱦᱩᱞ ᱠᱟᱱᱟ, ᱛᱟᱦᱞᱮ ᱠᱷᱟᱱ ᱢᱤᱫᱴᱮᱱ ᱜᱷᱟᱨᱚᱸᱡᱽ ᱨᱮ ᱡᱩᱫᱤ ᱞᱟᱹᱲᱦᱟᱹᱭ ᱦᱩᱭᱩᱜᱼᱟ, ᱚᱱᱟ ᱦᱚᱸᱛᱚ ᱵᱤᱫᱽᱫᱨᱳᱦᱚ ᱠᱟᱱᱟ᱾ ᱢᱮᱱᱠᱷᱟᱱ ᱵᱟᱝ, ᱱᱚᱣᱟ ᱫᱚ ᱦᱩᱭᱩᱜ ᱠᱟᱱᱟ ᱢᱤᱫᱴᱤᱡ ᱢᱩᱥᱴᱤᱢᱮᱭᱚ, ᱢᱤᱫᱴᱮᱱ ᱜᱷᱟᱨᱚᱸᱡᱽ ᱪᱮᱛᱟᱱ ᱨᱮ ᱡᱟᱦᱟᱸ ᱟᱱᱟᱴ ᱥᱤᱨᱡᱟᱹᱜ ᱠᱟᱱᱟ, ᱚᱱᱟ ᱫᱚ ᱦᱩᱞ ᱵᱟᱝ ᱦᱩᱭ ᱫᱟᱲᱮᱭᱟᱜᱼᱟ᱾ ᱡᱟᱦᱟᱸ ᱫᱚ ᱢᱤᱫᱴᱟᱝ ᱡᱟᱹᱛᱤ, ᱢᱤᱫᱴᱟᱝ ᱜᱟᱛᱟᱠ ᱨᱮᱱ ᱢᱟᱹᱱᱢᱤ ᱪᱮᱛᱟᱱ ᱨᱮ ᱨᱚᱰᱚᱡ ᱠᱚᱪᱞᱚᱱ, ᱱᱟᱦᱟᱪᱟᱨ, ᱥᱤᱭᱟᱹ ᱡᱟᱹᱨᱤ ᱠᱚᱪᱞᱚᱱ ᱛᱮ ᱢᱟᱹᱱᱢᱤ ᱠᱚ ᱡᱮᱨᱵᱟᱨ ᱪᱟᱵᱟᱜ ᱠᱟᱱᱟ᱾ ᱡᱟᱦᱟᱸ ᱨᱮᱫᱚ ᱥᱤᱧ ᱧᱤᱫᱟᱹ ᱛᱤᱨᱞᱟᱹ ᱠᱚᱣᱟᱜ ᱜᱚᱜᱚ ᱟᱧᱪᱟᱨ ᱠᱚᱲᱟᱢ ᱪᱮᱛᱟᱱ ᱨᱮ ᱠᱷᱚᱱ ᱦᱟᱹᱥᱩᱨᱚᱜ ᱠᱟᱱᱟ, ᱡᱟᱦᱟᱸ ᱨᱮᱫᱚ ᱩᱱᱠᱩᱣᱟᱜ ᱢᱟᱹᱱ ᱤᱡᱽᱡᱚᱛ ᱢᱮᱱᱛᱮ ᱪᱮᱫ ᱜᱮ ᱵᱟᱝ ᱛᱟᱦᱮᱱ ᱠᱟᱱᱟ᱾ ᱱᱚᱝᱠᱟᱱᱟᱜ ᱚᱠᱛᱚ ᱨᱮ ᱥᱤᱫᱷᱩ ᱠᱟᱹᱱᱩ ᱞᱮᱠᱟᱱ ᱵᱤᱨ ᱵᱟᱭᱟᱨᱟᱜ ᱦᱚᱦᱚᱛᱮ ᱱᱚᱣᱟ ᱦᱩᱞ ᱦᱩᱭ ᱞᱮᱱᱟ᱾ ᱚᱱᱟ ᱦᱩᱞ ᱜᱮ, ᱚᱱᱟ ᱦᱩᱞ ᱨᱮ ᱤᱝᱨᱮᱡᱽ ᱵᱤᱨᱩᱫᱟᱜ ᱜᱩᱞᱤ ᱵᱟᱹᱨᱩᱫ ᱛᱮ ᱥᱤᱫᱷᱩᱭ ᱡᱤᱣᱤ ᱵᱟᱹᱛᱤ ᱤᱲᱤᱡ ᱞᱮᱱᱟ ᱟᱨ ᱠᱟᱹᱱᱦᱩ ᱫᱚᱠᱚ ᱯᱷᱟᱹᱥᱤ ᱞᱮᱫᱮᱭᱟ᱾ ᱟᱵᱚ ᱵᱚᱱ ᱵᱟᱲᱟᱭᱟ ᱠᱚᱢ ᱵᱮᱥᱤ ᱡᱚᱛᱚ ᱜᱮ ᱡᱮ ᱦᱩᱞ ᱨᱮᱱᱟᱜ ᱱᱟᱜᱟᱢ ᱥᱮ ᱦᱩᱞ ᱫᱚ ᱪᱮᱫᱟᱜ ᱠᱟᱱᱟ᱾ ᱮᱱᱛᱮ ᱨᱮᱦᱚᱸᱧ ᱢᱮᱱᱟ, ᱱᱤᱛᱟᱜ ᱡᱩᱜᱽ ᱨᱮ ᱥᱮ ᱱᱤᱛ ᱟᱵᱚᱣᱟᱜ ᱡᱟᱦᱟᱸ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱩᱫᱤ ᱡᱟᱦᱟᱸᱭ ᱠᱚ ᱦᱩᱞ ᱨᱮᱱᱟᱜ ᱵᱟᱨᱮᱛᱮ ᱥᱮ ᱦᱩᱞ ᱨᱮᱱᱟᱜ ᱛᱮᱛᱮᱫ ᱪᱮᱫ ᱠᱟᱱᱟ, ᱦᱩᱞ ᱨᱮᱱᱟᱜ ᱵᱤᱥᱚᱭ ᱵᱚᱥᱛᱩ ᱜᱮ ᱵᱟᱝ ᱪᱮᱫ ᱠᱟᱱᱟ, ᱪᱮᱫᱟᱜ ᱜᱮ ᱵᱟᱝ ᱦᱩᱞ ᱦᱩᱭ ᱞᱮᱱᱟ, ᱱᱚᱣᱟ ᱡᱩᱫᱤ ᱱᱤᱛ ᱦᱚᱸ ᱵᱟᱵᱚᱱ ᱵᱟᱲᱟᱭᱟ, ᱩᱱᱠᱩ ᱫᱚᱧ ᱢᱮᱛᱟ ᱠᱚᱣᱟ, ᱟᱯᱲᱮ ᱛᱮ ᱟᱯᱮ ᱠᱩᱞᱤᱜ ᱯᱮ᱾ ᱪᱮᱫᱟᱜ ᱟᱯᱮ ᱛᱮᱦᱮᱧ ᱱᱚᱣᱟ ᱦᱩᱞ ᱨᱮᱱᱟᱜ ᱛᱮᱛᱮᱫ ᱥᱮ ᱦᱩᱞ ᱜᱮ ᱵᱟᱝ ᱪᱮᱫ ᱠᱟᱱᱟ, ᱱᱚᱣᱟ ᱱᱤᱛ ᱦᱚᱸ ᱵᱟᱯᱮ ᱵᱩᱡᱽ ᱫᱟᱲᱮ ᱟᱠᱟᱫᱟ? ᱡᱟᱦᱟᱸ ᱦᱚᱛᱮᱡ ᱛᱮ ᱟᱵᱚ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱚᱭ ᱪᱤᱨ ᱥᱮ ᱡᱚᱭ ᱨᱮᱱᱟᱜ ᱠᱟᱛᱷᱟ ᱵᱚᱱ ᱢᱮᱱ ᱫᱟᱲᱮᱭᱟᱜ ᱠᱟᱱᱟ ᱥᱮ ᱚᱱᱟ ᱵᱚᱱ ᱨᱟᱣᱟᱣ ᱫᱟᱲᱮᱭᱟᱜ ᱠᱟᱱᱟ, ᱚᱱᱟ ᱫᱚ ᱚᱠᱚᱭ ᱠᱷᱟᱹᱛᱤᱨ ᱛᱮ? ᱚᱱᱟ ᱫᱚ ᱚᱠᱚᱭ ᱠᱷᱟᱹᱛᱤᱨ ᱛᱮ? ᱛᱟᱦᱞᱮ ᱩᱱᱠᱩ ᱠᱚᱣᱟᱜ ᱮᱱᱮᱢ, ᱩᱱᱠᱩ ᱠᱚᱣᱟᱜ ᱚᱵᱚᱫᱟᱱ, ᱩᱱᱠᱩ ᱠᱚᱣᱟᱜ ᱜᱩᱱ ᱢᱚᱦᱤᱢᱟ ᱡᱩᱫᱤ ᱛᱮᱦᱮᱧ ᱵᱟᱝ ᱵᱚᱱ ᱩᱭᱦᱟᱹᱨ ᱫᱟᱲᱮᱭᱟᱜᱼᱟ, ᱛᱟᱦᱞᱮ ᱠᱷᱟᱱ ᱚᱠᱟ ᱞᱮᱠᱟᱱ ᱢᱟᱹᱱᱢᱤ ᱠᱟᱱᱟ ᱵᱚᱱ ᱟᱵᱚ ᱫᱚ? 30ᱮ ᱡᱩᱱ ᱦᱩᱞ ᱢᱟᱦᱟ ᱨᱮᱱᱟᱜ ᱠᱟᱛᱷᱟ ᱞᱟᱹᱭ ᱞᱮᱠᱷᱟᱱ ᱟᱹᱰᱤ ᱜᱮ ᱢᱟᱨᱟᱝᱟ, ᱢᱮᱱᱠᱷᱟᱱ ᱠᱚᱢ ᱵᱮᱥᱤ ᱥᱟᱱᱟᱢ ᱜᱮᱵᱚᱱ ᱵᱟᱲᱟᱭᱟ᱾ ᱚᱱᱟ ᱛᱚ ᱤᱧ ᱫᱚ ᱚᱱᱟ ᱤᱫᱤ ᱠᱟᱛᱮ ᱟᱨ ᱡᱟᱹᱥᱛᱤ ᱫᱚ ᱵᱟᱹᱧ ᱵᱤᱪᱷᱱᱟᱹᱣ ᱮᱫᱟ ᱥᱮ ᱵᱟᱹᱧ ᱞᱟᱹᱭ ᱮᱫᱟ᱾ ᱟᱹᱰᱤ ᱦᱚᱲ ᱜᱮ ᱱᱚᱣᱟ ᱤᱫᱤ ᱠᱟᱛᱮ ᱫᱚᱵᱚᱱ ᱵᱟᱲᱟᱭᱟ᱾ ᱛᱚ ᱱᱚᱜᱼᱚᱭ ᱡᱮ ᱤᱝᱨᱮᱡᱽ ᱠᱚ, ᱱᱚᱜᱼᱚᱭ ᱡᱮ ᱡᱚᱢᱤᱫᱟᱨ ᱠᱚ, ᱱᱚᱜᱼᱚᱭ ᱡᱮ ᱡᱳᱨ ᱡᱩᱞᱩᱢ ᱠᱟᱛᱮ ᱟᱵᱚ ᱪᱮᱛᱟᱱ ᱡᱟᱦᱟᱸ ᱚᱛᱛᱟᱪᱟᱨ, ᱱᱟᱦᱟᱪᱟᱨ, ᱨᱚᱰᱚᱡ ᱠᱚᱪᱞᱚᱱ ᱠᱚ ᱪᱟᱞᱟᱣᱮᱫ ᱛᱟᱦᱮᱸᱫ, ᱱᱚᱣᱟ ᱵᱤᱨᱩᱫᱽ ᱨᱮ ᱠᱚᱲᱟᱢ ᱚᱰᱟᱣ ᱠᱟᱛᱮ ᱩᱱᱠᱩᱣᱟᱜ ᱥᱮᱸᱜᱮᱞ ᱴᱩᱴᱤ ᱥᱟᱢᱟᱝ ᱨᱮ ᱟᱹᱠᱤᱱᱟᱜ ᱠᱚᱲᱟᱢ ᱠᱤᱱ ᱟᱲᱟᱣ ᱞᱮᱫᱟ, ᱡᱟᱦᱟᱸ ᱛᱮᱫᱚ ᱩᱱᱠᱤᱱᱟᱜ ᱠᱚᱲᱟᱢ ᱯᱟᱸᱡᱽᱨᱟ ᱜᱩᱞᱤᱛᱮ ᱡᱷᱟᱸᱡᱽᱨᱟᱜ ᱠᱟᱱ ᱨᱮᱦᱚᱸ ᱵᱚᱛᱚᱨ ᱵᱟᱝᱠᱤᱱ ᱟᱴᱠᱟᱨ ᱞᱮᱫᱟ᱾ ᱪᱮᱫᱟᱜ? ᱥᱩᱫᱷᱩ ᱡᱤᱣᱤ ᱠᱷᱚᱱ ᱦᱚᱸ ᱵᱟᱹᱲᱛᱤ ᱵᱚᱛᱚᱨᱟᱱ ᱡᱤᱱᱤᱥ ᱛᱟᱦᱮᱸ ᱠᱟᱱᱟ ᱛᱤᱨᱞᱟᱹ ᱪᱮᱛᱟᱱ ᱱᱟᱦᱟᱪᱟᱨ᱾ ᱵᱷᱤᱴᱟᱹ, ᱢᱟᱴᱤ, ᱦᱟᱥᱟ, ᱫᱷᱩᱲᱤ ᱥᱟᱱᱟᱢ ᱠᱷᱚᱱ ᱠᱚ ᱨᱮᱡ ᱵᱷᱩᱲᱩᱡᱮᱫ ᱵᱚᱱᱟ᱾ ᱱᱚᱣᱟ ᱠᱷᱚᱱ ᱟᱨ ᱵᱚᱛᱚᱨᱟᱱ ᱫᱚ ᱵᱟᱹᱱᱩᱜᱼᱟ᱾ ᱩᱱᱠᱤᱱ ᱠᱤᱱ ᱢᱮᱱ ᱞᱮᱫᱟ, "ᱡᱤᱣᱤ ᱛᱟᱦᱮᱱ ᱵᱷᱳᱨ ᱞᱟᱹᱲᱦᱟᱹᱭᱟᱹᱧ᱾" ᱟᱨ ᱱᱚᱣᱟ ᱞᱟᱹᱲᱦᱟᱹᱭ ᱨᱮ ᱦᱟᱡᱟᱨ ᱦᱟᱡᱟᱨ ᱦᱚᱲ ᱦᱚᱸᱠᱚ ᱥᱮᱴᱮᱨ ᱞᱮᱱᱟ᱾ ᱛᱮᱦᱮᱧᱟᱜ ᱡᱩᱫᱤ ᱱᱚᱣᱟ ᱥᱟᱫᱷᱤᱱ ᱵᱷᱟᱨᱚᱛ ᱨᱮ ᱛᱤᱸᱜᱩ ᱠᱟᱛᱮᱫ, ᱞᱟᱹᱭ ᱠᱟᱛᱮᱫ, ᱫᱩᱣᱟᱹᱨ ᱫᱩᱣᱟᱹᱨ ᱞᱟᱹᱭ ᱠᱟᱛᱮᱫ ᱦᱚᱸ ᱛᱮᱦᱮᱧ ᱱᱚᱝᱠᱟᱱᱟᱜ ᱟᱸᱫᱳᱲ ᱨᱮ ᱵᱟᱝ ᱠᱚ ᱥᱮᱴᱮᱨᱚᱜᱼᱟ, ᱱᱚᱝᱠᱟᱱᱟᱜ ᱟᱸᱫᱳᱲ ᱨᱮ ᱵᱟᱵᱚᱱ ᱧᱮᱞ ᱧᱟᱢ ᱠᱚᱣᱟ᱾ ᱪᱮᱫᱟᱜ? ᱛᱮᱦᱮᱧ ᱟᱵᱚᱣᱟᱜ ᱡᱩᱢᱤᱫ ᱚᱠᱟᱨᱮ? ᱮᱱᱦᱤᱞᱳᱜ ᱥᱤᱫᱩ ᱠᱟᱹᱱᱩ ᱵᱟᱨᱭᱟ ᱵᱤᱨ ᱵᱟᱱᱴᱟᱣᱟᱜ ᱦᱚᱦᱚᱛᱮ ᱦᱟᱡᱟᱨ ᱦᱟᱡᱟᱨ ᱦᱚᱲ ᱡᱟᱦᱟᱸ ᱨᱮᱠᱚ ᱡᱚᱢᱟᱭᱮᱛ ᱞᱮᱱᱟ, ᱡᱟᱦᱟᱸ ᱨᱮ ᱢᱤᱫ ᱳᱠᱠᱚᱵᱚᱫᱽᱫᱷᱚ ᱠᱟᱛᱮ ᱟᱠᱚ ᱠᱚ ᱞᱟᱹᱲᱦᱟᱹᱭ ᱞᱮᱫᱟ, ᱚᱱᱟ ᱞᱟᱹᱲᱦᱟᱹᱭ ᱨᱮᱱᱟᱜ ᱯᱷᱚᱞ ᱜᱮ ᱱᱚᱣᱟ 30ᱥᱮ ᱡᱩᱱ᱾ ᱢᱮᱱᱠᱷᱟᱱ ᱚᱱᱟ 30ᱥᱮ ᱡᱩᱱ ᱥᱟᱹᱫᱷᱤᱱ ᱨᱮᱱᱟᱜ ᱫᱟᱱᱟᱝ ᱨᱮ ᱡᱟᱦᱟᱸ ᱠᱟᱛᱷᱟ ᱢᱮᱱᱟᱜᱼᱟ, ᱥᱟᱹᱫᱷᱤᱱ ᱨᱮᱱᱟᱜ ᱫᱟᱱᱟᱝ ᱨᱮ ᱡᱟᱦᱟᱸ ᱛᱤᱱᱟᱹᱜ ᱢᱮᱫ ᱫᱟᱜ ᱡᱚᱨᱚ ᱟᱠᱟᱱᱟ, ᱢᱟᱭᱟᱢ ᱞᱤᱸᱜᱤ ᱟᱠᱟᱱᱟ, ᱚᱱᱟ ᱜᱮ ᱦᱩᱭᱩᱜ ᱠᱟᱱᱟ ᱱᱚᱣᱟ 30ᱥᱟ ᱡᱩᱱ ᱦᱩᱞ ᱢᱟᱦᱟ᱾ ᱚᱱᱟᱛᱮ ᱱᱚᱣᱟ 30ᱥᱟ ᱡᱩᱱ ᱦᱩᱞ ᱢᱟᱦᱟ ᱫᱚ ᱩᱱᱠᱩ ᱥᱚᱨᱚᱱ ᱠᱚ ᱞᱟᱹᱜᱤᱫ, ᱩᱱᱠᱩ ᱩᱭᱦᱟᱹᱨ ᱠᱚ ᱞᱟᱹᱜᱤᱫ, ᱮᱱᱦᱤᱞᱳᱜ ᱟᱜ ᱠᱟᱛᱷᱟ, ᱵᱷᱚᱜᱽᱱᱟᱰᱤ ᱨᱮᱱᱟᱜ ᱠᱟᱛᱷᱟ, ᱥᱤᱫᱩ ᱠᱟᱹᱱᱩ ᱯᱷᱩᱞᱳ ᱡᱷᱟᱱᱚᱣᱟᱜ ᱠᱟᱛᱷᱟ, ᱟᱨᱦᱚᱸ ᱛᱤᱨᱞᱟᱹ ᱠᱚᱣᱟᱜ ᱠᱟᱛᱷᱟ, ᱛᱤᱱᱟᱹᱜ ᱛᱤᱱᱟᱹᱜ ᱜᱤᱫᱽᱨᱟᱹ ᱠᱚ ᱴᱩᱣᱟᱹᱨ ᱟᱠᱟᱱᱟ, ᱛᱤᱱᱟᱹᱜ ᱛᱤᱱᱟᱹᱜ ᱮᱨᱟ ᱠᱚᱣᱟᱜ ᱥᱟᱝᱠᱷᱟ ᱥᱤᱸᱫᱩᱨ ᱢᱩᱪᱷᱟᱹᱣ ᱟᱠᱟᱱᱟ, ᱚᱱᱟ ᱠᱟᱛᱷᱟ ᱩᱭᱦᱟᱹᱨ ᱨᱮᱱᱟᱜ ᱫᱤᱱ ᱜᱮ ᱦᱩᱭᱩᱜ ᱠᱟᱱᱟ ᱛᱮᱦᱮᱧ ᱱᱚᱣᱟ ᱜᱟᱯᱟᱱᱟᱜ ᱱᱚᱣᱟ 30ᱥᱟ ᱡᱩᱱ ᱦᱩᱞ ᱢᱟᱦᱟ ᱫᱚ᱾ ᱱᱚᱣᱟ ᱫᱚ ᱦᱩᱭᱩᱜ ᱠᱟᱱᱟ ᱱᱟᱜᱟᱢ ᱨᱮᱱᱟᱜ ᱠᱟᱛᱷᱟ ᱦᱩᱭᱱᱟ, ᱦᱩᱞ ᱨᱮᱱᱟᱜ ᱱᱟᱜᱟᱢ, ᱦᱩᱞ ᱢᱟᱦᱟ ᱨᱮᱱᱟᱜ ᱱᱟᱜᱟᱢ᱾ ᱢᱮᱱᱠᱷᱟᱱ ᱟᱜᱟᱢ, ᱦᱩᱞ ᱨᱮᱱᱟᱜ ᱱᱟᱜᱟᱢ ᱫᱤᱥᱟᱹ ᱠᱟᱛᱮ ᱟᱜᱟᱢ ᱦᱚᱸᱛᱚ ᱩᱭᱦᱟᱹᱨ ᱦᱩᱭᱩᱜᱼᱟ᱾ ᱢᱮᱱᱠᱷᱟᱱ ᱱᱤᱛᱚᱜᱟᱜ ᱟᱜᱟᱢ ᱩᱭᱦᱟᱹᱨ ᱞᱮᱠᱟᱱᱟᱜ ᱚᱠᱛᱚ ᱟᱹᱰᱤ ᱟᱹᱰᱤ ᱠᱚᱢ ᱧᱮᱞᱚᱜ ᱠᱟᱱᱟ᱾ ᱛᱮᱦᱮᱧ ᱡᱩᱫᱤ ᱟᱵᱚ ᱫᱚᱲᱦᱟ ᱜᱟᱨᱛᱮ ᱦᱩᱞ ᱞᱟᱜᱟᱣ ᱵᱚᱱᱟ ᱥᱮ ᱞᱟᱹᱲᱦᱟᱹᱭ ᱞᱟᱜᱟᱣ ᱵᱚᱱᱟ, ᱛᱟᱦᱞᱮ ᱠᱷᱟᱱ ᱮᱠᱚᱛᱟ ᱮᱠᱟᱞ ᱜᱮ ᱞᱟᱹᱠᱛᱤᱜ ᱠᱟᱱᱟ᱾ ᱟᱨ ᱛᱮᱦᱮᱧ ᱟᱵᱚ ᱚᱠᱟ ᱠᱚ ᱵᱤᱨᱩᱫᱽ ᱨᱮ ᱦᱩᱞ ᱞᱮᱠᱷᱟᱱ ᱥᱮ ᱞᱟᱹᱲᱦᱟᱹᱭ ᱞᱮᱠᱷᱟᱱ ᱟᱵᱚᱣᱟᱜ 30ᱥᱟ ᱡᱩᱱ ᱨᱮᱱᱟᱜ ᱡᱟᱦᱟᱸ ᱡᱚᱛᱷᱟᱛ ᱥᱮ 30ᱥᱟ ᱡᱩᱱ ᱨᱮᱱᱟᱜ ᱡᱟᱦᱟᱸ ᱡᱚᱥ, ᱜᱩᱱ ᱢᱚᱦᱤᱢᱟ, ᱚᱱᱟ ᱯᱩᱨᱩᱱᱚᱜᱼᱟ᱾ ᱡᱟᱦᱟᱸᱭ ᱠᱚ 30ᱥᱟ ᱡᱩᱱ ᱦᱩᱞ ᱢᱟᱦᱟ ᱥᱮ 1855 ᱥᱟᱞ ᱨᱮ ᱢᱟᱭᱟᱢ ᱠᱚ ᱞᱤᱸᱜᱤ ᱞᱮᱫᱟ, ᱡᱤᱣᱤ ᱠᱚ ᱟᱞᱟᱭ ᱞᱮᱫᱟ, ᱩᱱᱠᱩᱣᱟᱜ ᱡᱟᱦᱟᱸ ᱚᱱᱟ ᱠᱟᱹᱢᱤ ᱥᱟᱨᱛᱷᱚᱠᱚᱜᱼᱟ ᱢᱮᱱᱛᱤᱧ ᱢᱚᱱᱮᱭᱟ᱾ ᱢᱮᱱᱠᱷᱟᱱ ᱱᱚᱰᱮ ᱡᱟᱦᱟᱸ ᱢᱤᱫᱴᱮᱱ ᱦᱮᱰᱞᱟᱭᱤᱱ ᱨᱮᱜᱮ ᱢᱮᱱᱟᱜᱼᱟ ᱡᱮ ᱦᱩᱞ ᱢᱟᱦᱟ ᱫᱚ ᱵᱷᱩᱞ ᱢᱟᱦᱟ ᱢᱮᱱᱛᱮ ᱦᱚᱸ ᱵᱚᱱ ᱢᱟᱱᱟᱣ ᱮᱫᱟ ᱥᱮ ᱪᱮᱫ? ᱱᱤᱛᱟᱜ ᱚᱠᱛᱚ ᱨᱮ ᱡᱩᱫᱤ ᱵᱚᱱ ᱢᱮᱱᱟ, ᱥᱟᱹᱨᱤ ᱜᱮ ᱛᱚ ᱦᱩᱞ ᱢᱟᱦᱟ ᱨᱮ ᱱᱚᱣᱟ ᱫᱚ ᱢᱤᱫᱴᱤᱡ ᱵᱷᱩᱞ ᱢᱟᱦᱟ ᱢᱟᱱᱟᱜ ᱠᱟᱱᱟ᱾ ᱡᱟᱦᱟᱸ ᱚᱠᱛᱚ ᱨᱮ ᱟᱵᱚᱣᱟᱜ ᱡᱟᱦᱟᱸ ᱢᱟᱱᱟᱣ ᱞᱟᱹᱠᱛᱤ ᱠᱟᱱᱟ, ᱚᱱᱠᱟᱱᱟᱜ ᱪᱤᱛᱟᱹᱨ ᱵᱟᱝ ᱧᱮᱞᱚᱜ ᱠᱟᱱᱟ᱾ ᱛᱮᱦᱮᱧ ᱯᱷᱮᱥᱵᱩᱠ, ᱦᱳᱣᱟᱴᱥᱮᱯ, ᱛᱮᱦᱮᱧ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱚᱠᱟ ᱨᱮᱫᱚ ᱚᱨᱠᱮᱥᱴᱟᱨ, ᱚᱠᱟ ᱨᱮᱫᱚ ᱪᱷᱟᱯᱚᱞ᱾ ᱞᱟᱦᱟ ᱨᱮᱜᱤᱧ ᱞᱟᱹᱭ ᱠᱮᱫᱟ, ᱱᱚᱣᱟ ᱫᱚ ᱢᱤᱫᱴᱤᱡ ᱥᱳᱠ ᱯᱟᱞᱚᱱ ᱫᱤᱱ ᱠᱟᱱᱟ᱾ ᱛᱮᱦᱮᱧ ᱩᱱᱠᱩ ᱩᱭᱦᱟᱹᱨ ᱵᱷᱟᱵᱽᱱᱟ ᱨᱮᱱᱟᱜ ᱫᱤᱱ ᱠᱟᱱᱟ, ᱩᱱᱠᱩᱣᱟᱜ ᱥᱟᱱᱛᱤ, ᱩᱱᱠᱩᱣᱟᱜ ᱡᱟᱦᱟᱸ ᱟᱛᱛᱟ ᱥᱟᱱᱛᱤ ᱞᱟᱹᱜᱤᱫ ᱢᱤᱫᱴᱤᱱ ᱥᱚᱨᱚᱱ ᱨᱮᱱᱟᱜ ᱢᱤᱫᱴᱤᱡ ᱫᱤᱱ ᱠᱟᱱᱟ᱾ ᱱᱚᱝᱠᱟᱱᱟᱜ ᱫᱤᱱ ᱨᱮ ᱨᱟᱹᱥᱠᱟᱹ ᱪᱮᱫᱟᱜ? ᱛᱮᱦᱮᱧ ᱡᱩᱫᱤ ᱟᱵᱚ ᱠᱩᱠᱞᱤ ᱦᱩᱭᱩᱜᱼᱟ, ᱛᱮᱦᱮᱧ ᱡᱩᱫᱤ ᱵᱷᱟᱸᱰᱟᱱ ᱚᱲᱟᱜ ᱨᱮ ᱮᱱᱮᱡ ᱥᱮᱨᱮᱧ ᱵᱚᱠᱥ ᱪᱷᱟᱯᱚᱞ ᱟᱛᱮᱫ ᱦᱩᱭᱩᱜᱼᱟ, ᱱᱚᱣᱟ ᱫᱚ ᱚᱠᱟ ᱞᱮᱠᱟᱱᱟᱜ ᱠᱟᱱᱟ? ᱵᱷᱟᱸᱰᱟᱱ ᱚᱲᱟᱜ ᱨᱮᱫᱚ ᱚᱠᱟ ᱞᱮᱠᱟᱱᱟᱜ ᱟᱹᱨᱤᱛᱮ ᱵᱷᱟᱸᱰᱟᱱ ᱯᱟᱨᱚᱢ ᱦᱩᱭᱩᱜᱼᱟ, ᱚᱱᱠᱟ ᱜᱮ ᱚᱸᱰᱮ ᱠᱚᱨᱟᱣ ᱞᱟᱹᱠᱛᱤ᱾ ᱴᱷᱤᱠ ᱱᱚᱣᱟ ᱦᱚᱸ ᱱᱚᱝᱠᱟ ᱦᱩᱞ ᱢᱟᱦᱟ ᱨᱮᱦᱚᱸ ᱦᱩᱞ ᱨᱮᱱᱟᱜ ᱛᱮᱛᱮᱫ ᱜᱮ ᱵᱟᱝ ᱪᱮᱫ ᱠᱟᱱᱟ, ᱚᱱᱟ ᱡᱟᱦᱟᱸᱭ ᱵᱩᱡᱽ ᱟᱠᱟᱫᱟᱭ, ᱩᱱᱤ ᱫᱚ ᱛᱤᱥ ᱦᱚᱸ ᱱᱚᱝᱠᱟᱱᱟᱜ ᱠᱟᱹᱢᱤ ᱵᱟᱭ ᱥᱟᱵ ᱥᱩᱨᱟ᱾ ᱛᱮᱦᱮᱧ ᱡᱟᱦᱟᱸ ᱧᱮᱞᱚᱜ ᱠᱟᱱᱟ, ᱯᱟᱢᱯᱞᱮᱴ ᱠᱚ ᱦᱳᱣᱟᱴᱥᱮᱯ, ᱯᱷᱮᱥᱵᱩᱠ ᱨᱮ ᱟᱹᱪᱩᱨᱚᱜ ᱠᱟᱱᱟ, ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱱᱚᱣᱟ ᱫᱚ ᱟᱹᱰᱤ ᱵᱟᱹᱲᱤᱡ ᱢᱤᱫᱴᱮᱱ ᱚᱨᱥᱚᱝ ᱯᱟᱲᱟᱜ ᱠᱟᱱᱟ᱾ ᱛᱟᱦᱞᱮ ᱟᱵᱚ ᱡᱟᱦᱟᱸᱭ ᱵᱤᱨ ᱵᱟᱱᱴᱟ ᱵᱚᱱ ᱧᱩᱢᱮᱫ ᱠᱚᱣᱟ, ᱥᱩᱫᱷᱩ ᱠᱤ ᱧᱩᱢ ᱥᱩᱢᱩᱝ ᱜᱮ? ᱟᱵᱚ ᱚᱱᱛᱚᱨ ᱢᱟᱹᱪᱤ ᱨᱮ ᱟᱵᱚ ᱛᱤᱥ ᱦᱚᱸ ᱴᱷᱟᱶ ᱵᱟᱵᱚᱱ ᱮᱢ ᱟᱠᱟᱫ ᱠᱚᱣᱟ, ᱛᱤᱥ ᱦᱚᱸ ᱩᱱᱠᱩ ᱞᱟᱹᱜᱤᱫ ᱢᱚᱱᱮ ᱵᱟᱝ ᱞᱚ ᱟᱠᱟᱱᱟ, ᱛᱤᱥ ᱦᱚᱸ ᱩᱱᱠᱩ ᱞᱟᱹᱜᱤᱫ ᱢᱟᱭᱟᱝ ᱵᱟᱝ ᱦᱮᱰᱮᱡ ᱟᱠᱟᱱᱟ᱾ ᱛᱮᱦᱮᱧ ᱚᱱᱟ ᱠᱚ ᱩᱭᱦᱟᱹᱨ ᱨᱮᱱᱟᱜ ᱫᱤᱱ ᱠᱟᱱᱟ᱾ ᱛᱮᱦᱮᱧ ᱡᱟᱦᱟᱸ ᱨᱮ ᱯᱷᱩᱴᱵᱚᱞ ᱦᱩᱭᱩᱜ ᱠᱟᱱᱟ, ᱡᱟᱦᱟᱸ ᱨᱮ ᱚᱨᱠᱮᱥᱴᱟᱨ, ᱪᱷᱟᱯᱚᱨ ᱪᱷᱟᱯᱨᱤ ᱮᱱᱮᱡ ᱦᱩᱭᱩᱜ ᱠᱟᱱᱟ, ᱱᱚᱣᱟ ᱠᱚ ᱠᱤ ᱟᱫᱚ ᱞᱟᱹᱠᱛᱤ ᱠᱟᱱᱟ? ᱱᱚᱣᱟ ᱫᱚ ᱤᱧᱟᱹᱜ ᱢᱮᱱᱛᱮ ᱫᱚ ᱵᱟᱝ ᱠᱟᱱᱟ᱾ ᱛᱤᱱᱟᱹᱜ ᱜᱟᱱ ᱡᱚᱛᱷᱟᱛᱟ ᱢᱮᱱᱛᱮ, ᱚᱱᱟ ᱫᱚ ᱟᱯᱮ ᱜᱮ ᱵᱤᱪᱟᱹᱨ ᱛᱟᱵᱚᱱ ᱯᱮ᱾ ᱛᱮᱦᱮᱧ ᱡᱩᱫᱤ ᱱᱚᱣᱟ ᱠᱚ ᱴᱮᱠᱟᱣ ᱫᱟᱨᱟᱢ ᱠᱟᱛᱮ ᱡᱩᱫᱤ ᱟᱵᱚ ᱞᱟᱦᱟᱜ ᱞᱟᱜᱟᱣ ᱵᱚᱱᱟ, ᱛᱟᱦᱞᱮ ᱠᱷᱟᱱ ᱵᱟᱧᱪᱟᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱥᱮᱪᱮᱫᱚᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱟᱨ ᱚᱫᱷᱤᱠᱟᱨ ᱞᱟᱹᱜᱤᱫ ᱞᱟᱹᱲᱦᱟᱹᱭ ᱞᱟᱜᱟᱣ ᱵᱚᱱᱟ, ᱱᱤᱨᱟᱞᱟ ᱱᱤᱯᱷᱩᱴ ᱵᱷᱟᱵᱽᱛᱮ ᱵᱟᱧᱪᱟᱜ ᱞᱟᱹᱜᱤᱫ ᱛᱮ ᱞᱟᱹᱲᱦᱟᱹᱭ ᱞᱟᱜᱟᱣ ᱵᱚᱱᱟ᱾ ᱵᱟᱧᱪᱟᱜ ᱞᱟᱹᱜᱤᱫ ᱞᱟᱹᱲᱦᱟᱹᱭ ᱚᱠᱟ ᱞᱮᱠᱟ ᱵᱚᱱ ᱞᱟᱹᱲᱦᱟᱹᱭᱟ? ᱢᱤᱫᱴᱮᱱ ᱢᱟᱹᱱᱢᱤ ᱵᱟᱧᱪᱟᱜ ᱞᱟᱹᱜᱤᱫ ᱩᱱᱜᱮ ᱵᱟᱧᱪᱟᱣ ᱛᱟᱦᱮᱸ ᱫᱟᱲᱮᱭᱟᱜᱼᱟ, ᱡᱚᱠᱷᱚᱱ ᱟᱭᱟᱜ ᱚᱥᱛᱤᱛᱛᱚ ᱛᱟᱦᱮᱱᱟ, ᱡᱚᱠᱷᱚᱱ ᱟᱭᱟᱜ ᱦᱟᱥᱟ ᱵᱷᱤᱴᱟᱹ ᱛᱟᱦᱮᱱᱟ, ᱡᱚᱠᱷᱚᱱ ᱟᱭᱟᱜ ᱥᱟᱱᱟᱢᱟᱜ ᱚᱫᱷᱤᱠᱟᱨ ᱨᱮᱱᱟᱜ ᱡᱤᱱᱤᱥ ᱛᱟᱦᱮᱱ ᱛᱟᱭᱟ, ᱟᱭᱟᱜ ᱩᱯᱨᱩᱢ ᱥᱚᱫᱚᱨ ᱠᱟᱛᱮ ᱨᱮ ᱵᱟᱧᱪᱟᱣ ᱛᱟᱦᱮᱸ ᱫᱟᱲᱮᱭᱟᱜᱼᱟ᱾ ᱱᱚᱰᱮ ᱟᱵᱚ ᱵᱚᱱ ᱧᱮᱞᱟ ᱫᱮᱣᱪᱟ ᱯᱟᱛᱟᱢᱤ ᱨᱮᱱᱟᱜ ᱠᱟᱛᱷᱟ, ᱟᱡᱚᱫᱤᱭᱟᱹ ᱵᱩᱨᱩ ᱨᱮᱱᱟᱜ ᱠᱟᱛᱷᱟ᱾ ᱛᱮᱦᱮᱧ ᱱᱚᱣᱟ ᱠᱚ ᱠᱷᱚᱱ ᱟᱵᱚ ᱠᱚ ᱞᱟᱜᱟ ᱰᱤᱜᱽᱞᱟᱹᱣᱮᱫ ᱵᱚᱱᱟ᱾ ᱛᱟᱦᱞᱮ ᱟᱵᱚᱣᱟᱜ ᱚᱥᱛᱤᱛᱛᱚ ᱚᱠᱟᱨᱮ? ᱟᱵᱚ ᱵᱟᱧᱪᱟᱜ ᱟᱢ ᱪᱮᱫ ᱠᱚ ᱟᱛᱮ? ᱟᱵᱚᱣᱟᱜ ᱡᱟᱦᱟᱸ ᱵᱟᱧᱪᱟᱜ ᱨᱮᱱᱟᱜ ᱦᱟᱹᱛᱭᱟᱹᱨ, ᱟᱵᱚ ᱡᱟᱦᱟᱸ ᱥᱟᱵ ᱠᱟᱛᱮ ᱟᱵᱚ ᱵᱚᱱ ᱵᱟᱧᱪᱟᱜᱼᱟ, ᱚᱱᱟ ᱠᱚᱜᱮ ᱛᱚ ᱛᱮᱦᱮᱧ ᱵᱟᱹᱱᱩᱜ ᱛᱟᱵᱚᱱᱟ᱾ ᱛᱟᱦᱞᱮ ᱵᱟᱧᱪᱟᱜ ᱟᱢ ᱪᱮᱫ ᱟᱛᱮ? ᱱᱚᱣᱟ ᱢᱤᱫᱴᱮᱱ ᱠᱩᱠᱞᱤ ᱠᱟᱱᱟ᱾ ᱥᱮᱪᱮᱫ ᱞᱟᱹᱜᱤᱫ ᱵᱟᱧᱪᱟᱣ, ᱥᱮᱪᱮᱫ ᱵᱟᱝᱠᱷᱟᱱ ᱠᱤ ᱟᱵᱚ ᱵᱟᱵᱚᱱ ᱵᱟᱧᱪᱟᱣ ᱫᱟᱲᱮᱭᱟᱜᱼᱟ? ᱱᱚᱝᱠᱟ ᱦᱚᱸᱛᱚ ᱠᱩᱠᱞᱤ ᱦᱩᱭ ᱫᱟᱲᱮᱭᱟᱜᱼᱟ᱾ ᱢᱮᱱᱠᱷᱟᱱ ᱵᱟᱝ, ᱡᱟᱦᱟᱸ ᱡᱟᱹᱛᱤ ᱨᱮ ᱥᱮᱪᱮᱫ ᱛᱮᱠᱚ ᱞᱟᱦᱟᱱᱛᱤ ᱟᱠᱟᱱᱟ, ᱩᱱᱠᱩ ᱡᱟᱹᱛᱤ ᱫᱚ ᱟᱹᱰᱤ ᱠᱚ ᱞᱟᱯᱷᱟᱝ ᱥᱮᱫ ᱠᱚ ᱪᱟᱞᱟᱣ ᱟᱠᱟᱱᱟ᱾ ᱚᱱᱟᱛᱮ ᱥᱮᱪᱮᱫ ᱞᱟᱹᱠᱛᱤ᱾ ᱱᱟᱜᱟᱢ ᱨᱮᱱᱟᱜ ᱠᱟᱛᱷᱟ ᱨᱮᱵᱚᱱ ᱧᱮᱞ ᱠᱮᱫᱟ, ᱩᱱᱠᱩ ᱫᱚ ᱟᱜᱼᱥᱟᱨ, ᱵᱤᱱᱴᱤ, ᱠᱟᱹᱴᱟᱹᱨᱤ, ᱫᱟᱛᱨᱚᱢ, ᱡᱟᱦᱟᱸ ᱜᱮ ᱡᱟᱦᱟᱱᱟᱜ ᱥᱟᱯᱟᱵ ᱟᱛᱮᱫ ᱞᱟᱹᱲᱦᱟᱹᱭ ᱠᱟᱛᱮᱫ ᱠᱚ ᱡᱤᱛᱠᱟᱹᱨ ᱟᱠᱟᱱᱟ ᱢᱮᱱ ᱜᱟᱱᱚᱜᱼᱟ, ᱥᱮᱠᱚ ᱡᱤᱛᱠᱟᱹᱨ ᱟᱠᱟᱱᱟ᱾ ᱛᱮᱦᱮᱧ ᱡᱩᱫᱤ ᱟᱵᱚ ᱤᱛᱤᱦᱟᱥ ᱥᱮ ᱱᱟᱜᱟᱢ ᱨᱮᱱᱟᱜ ᱠᱟᱛᱷᱟ ᱵᱚᱱ ᱵᱟᱲᱟᱭᱟ, ᱥᱟᱶᱛᱟᱞ ᱵᱤᱫᱽᱨᱳᱦᱚ ᱜᱮ ᱡᱚᱛᱚ ᱠᱷᱚᱱ ᱯᱳᱭᱞᱳ ᱢᱤᱫᱴᱮᱱ ᱞᱟᱹᱲᱦᱟᱹᱭ ᱨᱮᱱᱟᱜ ᱤᱛᱤᱦᱟᱥ ᱠᱟᱱᱟ᱾ ᱢᱮᱱᱠᱷᱟᱱ ᱪᱮᱫᱟᱜ ᱛᱮᱦᱮᱧ ᱟᱵᱚᱣᱟᱜ ᱤᱛᱤᱦᱟᱥ ᱵᱤᱠᱨᱤᱛᱤ ᱠᱟᱛᱮ, ᱛᱮᱦᱮᱧ ᱟᱵᱚᱣᱟᱜ ᱤᱛᱤᱦᱟᱥ ᱫᱟᱱᱟᱝ ᱨᱮ ᱫᱚᱦᱚ ᱠᱟᱛᱮ ᱮᱴᱟᱜ ᱨᱮᱱᱟᱜ ᱱᱟᱜᱟᱢ ᱠᱟᱛᱷᱟ ᱥᱟᱢᱟᱝᱚᱜ ᱠᱟᱱᱟ? ᱱᱚᱣᱟ ᱫᱚ ᱥᱮᱪᱮᱫ ᱨᱮᱱᱟᱜ ᱚᱵᱷᱟᱵ ᱛᱮ᱾ ᱛᱮᱦᱮᱧ ᱥᱮᱪᱮᱫ ᱨᱮᱱᱟᱜ ᱚᱵᱷᱟᱵ ᱛᱮ ᱫᱚᱲᱚᱢ ᱵᱟᱸᱫᱤ ᱦᱩᱲᱩ ᱥᱚᱝ ᱥᱚᱝ ᱛᱮ ᱠᱷᱟᱸᱡᱽᱞᱚᱝ ᱮᱱ ᱨᱮᱦᱚᱸ ᱛᱮᱦᱮᱧ ᱚᱱᱟ ᱵᱤᱥ ᱵᱟᱝ ᱯᱩᱨᱟᱹᱣ ᱞᱮᱱᱟ᱾ ᱟᱵᱚ ᱵᱚᱱ ᱟᱸᱡᱚᱢ ᱟᱠᱟᱫ ᱜᱮᱭᱟ, ᱤᱝᱨᱮᱡᱽ ᱡᱚᱢᱤᱫᱟᱨ ᱠᱚ ᱡᱚᱠᱷᱚᱱ ᱢᱚᱦᱟᱡᱚᱱ ᱠᱚ ᱦᱩᱲᱩ ᱥᱚᱝ ᱚᱠᱛᱚ ᱪᱮᱫ ᱞᱮᱠᱟ ᱠᱚ ᱢᱮᱱ ᱮᱫᱟ, "ᱵᱤᱥ ᱮᱠᱵᱟᱨ ᱵᱚᱞ ᱵᱟᱹᱵᱩ, ᱵᱤᱥ ᱮᱠᱵᱟᱨ ᱵᱚᱞ᱾" ᱱᱚᱣᱟ ᱫᱚ ᱦᱩᱭᱩᱜ ᱠᱟᱱᱟ ᱥᱮᱪᱮᱫ ᱨᱮᱱᱟᱜ ᱚᱵᱷᱟᱵ᱾ ᱥᱮᱪᱮᱫ ᱨᱮᱱᱟᱜ ᱚᱵᱷᱟᱵ ᱛᱮᱜᱮ ᱛᱮᱦᱮᱧ ᱵᱤᱥ ᱠᱟᱛᱷᱟ ᱱᱚᱜᱼᱚᱭ ᱡᱮ ᱞᱮᱠᱷᱟ ᱨᱮ ᱩᱱᱠᱩ ᱠᱚ ᱩᱞᱟᱹᱴ ᱯᱟᱞᱟᱴᱮᱫ ᱨᱮᱦᱚᱸ ᱟᱵᱚ ᱵᱟᱵᱚᱱ ᱵᱩᱡᱽ ᱫᱟᱲᱮᱭᱟᱜ ᱠᱟᱱᱟ, ᱥᱮ ᱩᱱ ᱚᱠᱛᱚ ᱩᱱᱠᱩ ᱵᱟᱝ ᱠᱚ ᱵᱩᱡᱽ ᱫᱟᱲᱮ ᱟᱠᱟᱫᱟ᱾ ᱛᱟᱦᱞᱮ ᱠᱷᱟᱱ ᱥᱮᱪᱮᱫ ᱨᱮᱱᱟᱜ ᱱᱤᱦᱟᱹᱛ ᱜᱮ ᱞᱟᱹᱠᱛᱤ ᱠᱟᱱᱟ᱾ ᱩᱱ ᱨᱮᱱᱟᱜ ᱞᱟᱹᱲᱦᱟᱹᱭ ᱨᱮᱱᱟᱜ ᱫᱷᱚᱨᱚᱱ ᱟᱞᱟᱫᱟ ᱛᱟᱦᱮᱸ ᱠᱟᱱᱟ᱾ ᱱᱤᱛ ᱟᱵᱚᱣᱟᱜ ᱚᱱᱠᱟᱱᱟᱜ ᱞᱟᱹᱲᱦᱟᱹᱭ ᱨᱮᱱᱟᱜ ᱞᱟᱹᱠᱛᱤ ᱵᱟᱹᱱᱩᱜᱼᱟ᱾ ᱱᱤᱛ ᱟᱵᱚ ᱞᱟᱹᱲᱦᱟᱹᱭ ᱞᱟᱜᱟᱣ ᱵᱚᱱᱟ ᱠᱚᱞᱚᱢ ᱨᱮᱱᱟᱜ ᱰᱚᱜᱽ ᱛᱮ ᱟᱨ ᱟᱹᱠᱤᱞ ᱨᱮᱱᱟᱜ ᱞᱟᱥᱮᱨ ᱦᱟᱛᱟᱝ ᱛᱮ ᱞᱟᱹᱲᱦᱟᱹᱭ ᱞᱟᱜᱟᱣ ᱵᱚᱱᱟ᱾ ᱥᱮᱪᱮᱫ ᱛᱮ, ᱥᱮᱪᱮᱫ ᱠᱟᱛᱮᱫ ᱟᱵᱚ ᱛᱮᱦᱮᱧ ᱞᱟᱹᱲᱦᱟᱹᱭ ᱞᱟᱜᱟᱣ ᱵᱚᱱᱟ᱾ ᱚᱯᱷᱤᱥ ᱟᱫᱟᱞᱚᱛ ᱱᱤᱭᱚᱢ ᱠᱟᱹᱱᱩᱱ ᱵᱟᱰᱟᱭ ᱠᱟᱛᱮᱫ ᱟᱵᱚ ᱞᱟᱹᱲᱦᱟᱹᱭ ᱨᱮ ᱟᱬᱜᱚᱜ ᱞᱟᱜᱟᱣ ᱵᱚᱱᱟ᱾ ᱛᱚᱵᱮ ᱟᱹᱱᱤᱡ ᱜᱮ ᱟᱵᱚᱣᱟᱜ ᱱᱚᱣᱟ ᱡᱚᱥ ᱯᱩᱨᱩᱱᱚᱜᱼᱟ᱾ ᱟᱨ ᱢᱤᱫᱴᱤᱡ ᱚᱫᱷᱤᱠᱟᱨ ᱨᱮᱱᱟᱜ ᱠᱟᱛᱷᱟ ᱦᱩᱭᱩᱜ ᱠᱟᱱᱟ, ᱚᱫᱷᱤᱠᱟᱨ ᱞᱟᱹᱜᱤᱫ᱾ ᱟᱵᱚᱣᱟᱜ ᱚᱫᱷᱤᱠᱟᱨ ᱫᱚ ᱪᱮᱫ? ᱟᱵᱚᱣᱟᱜ ᱡᱟᱦᱟᱸ ᱢᱳᱣᱞᱤᱠ ᱚᱫᱷᱤᱠᱟᱨ, ᱤᱧ ᱞᱮᱠᱟᱛᱮ ᱤᱧ ᱵᱟᱧᱪᱟᱜᱼᱟ, ᱤᱧ ᱞᱮᱠᱟᱛᱮ ᱤᱧᱤᱧ ᱛᱟᱦᱮᱱᱟ, ᱤᱧᱟᱹᱜ ᱦᱟᱥᱟ, ᱤᱧᱟᱹᱜ ᱵᱷᱤᱴᱟᱹ ᱤᱧ ᱞᱮᱠᱟᱛᱮ ᱤᱧᱤᱧ ᱵᱮᱵᱚᱦᱟᱨᱟ᱾ ᱱᱚᱜᱼᱚᱭ ᱡᱮ ᱱᱚᱝᱠᱟᱱᱟᱜ ᱢᱤᱫᱴᱤᱡ ᱚᱫᱷᱤᱠᱟᱨ ᱟᱵᱚᱣᱟᱜ ᱢᱮᱱᱟᱜᱼᱟ ᱥᱚᱝᱵᱤᱫᱷᱟᱱ ᱨᱮ, ᱡᱟᱦᱟᱸ ᱚᱫᱷᱤᱠᱟᱨ, ᱟᱫᱚ ᱠᱤ ᱚᱱᱟ ᱚᱫᱷᱤᱠᱟᱨ ᱟᱵᱚ ᱵᱚᱱ ᱧᱟᱢ ᱮᱫᱟ? ᱟᱨ ᱚᱱᱟ ᱠᱚ ᱚᱫᱷᱤᱠᱟᱨ ᱟᱵᱚ ᱵᱟᱵᱚᱱ ᱧᱟᱢ ᱞᱮᱠᱷᱟᱱ ᱟᱵᱚ ᱵᱟᱧᱪᱟᱜ ᱟᱢ ᱪᱤᱠᱟᱹᱛᱮ? ᱱᱤᱨᱟᱞᱟ ᱱᱤᱯᱷᱩᱴ ᱵᱷᱟᱵᱛᱮ ᱵᱟᱧᱪᱟᱣ ᱨᱮᱱᱟᱜ ᱠᱟᱛᱷᱟ ᱢᱮᱱᱚᱜ ᱠᱟᱱᱟ᱾ ᱱᱤᱨᱟᱞᱟ ᱱᱤᱯᱷᱩᱴ ᱵᱷᱟᱵᱛᱮ ᱱᱚᱣᱟ ᱠᱚ ᱡᱤᱱᱤᱥ ᱡᱩᱫᱤ ᱵᱟᱝ ᱛᱟᱦᱮᱱᱟ, ᱢᱤᱫᱴᱤᱡ ᱢᱟᱹᱱᱢᱤ ᱛᱤᱥ ᱦᱚᱸ ᱵᱟᱭ ᱵᱟᱧᱪᱟᱣ ᱫᱟᱲᱮᱭᱟᱜᱼᱟ᱾ ᱚᱱᱟᱛᱮ ᱥᱮᱪᱮᱫ ᱟᱨ ᱱᱚᱣᱟ ᱠᱚ ᱡᱟᱦᱟᱸ ᱠᱤᱪᱷᱩ ᱠᱟᱛᱷᱟᱧ ᱞᱟᱹᱭ ᱠᱮᱫᱟ, ᱱᱚᱣᱟ ᱠᱚᱫᱚ ᱱᱤᱦᱟᱹᱛ ᱞᱟᱹᱠᱛᱤ ᱠᱟᱱᱟ᱾ ᱱᱤᱛᱟᱜ ᱚᱠᱛᱚ ᱨᱮ ᱡᱩᱫᱤ ᱵᱚᱱ ᱧᱮᱞᱟ, ᱵᱟᱹᱲᱛᱤ ᱠᱟᱭᱛᱮ ᱱᱤᱛ ᱨᱮᱱ ᱡᱩᱣᱟᱹᱱ ᱠᱚ ᱱᱚᱝᱠᱟᱱᱟᱜ ᱰᱟᱦᱟᱨ ᱠᱷᱚᱱ ᱟᱹᱰᱤ ᱥᱟᱺᱜᱤᱧ ᱛᱮᱠᱚ ᱥᱟᱦᱟᱜ ᱥᱟᱺᱜᱤᱧᱚᱜ ᱠᱟᱱᱟ᱾ ᱟᱯᱱᱟᱨ ᱥᱟᱱᱟᱭᱮᱫ ᱠᱚᱣᱟ ᱟᱹᱰᱤ, ᱢᱟᱱᱮ, ᱥᱟᱶᱛᱟ ᱨᱮᱱᱟᱜ ᱡᱟᱦᱟᱸ ᱫᱷᱚᱨᱚᱢ ᱠᱚᱨᱚᱢ ᱥᱮ ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱚᱱᱟ ᱠᱷᱚᱱ ᱟᱹᱰᱤ ᱮᱴᱟᱜ ᱨᱚᱠᱚᱢᱟᱜ ᱵᱷᱮᱜᱟᱨ ᱡᱤᱱᱤᱥ ᱟᱯᱱᱟᱨ ᱥᱟᱱᱟᱭᱮᱫ ᱠᱚᱣᱟ᱾ ᱢᱮᱱᱠᱷᱟᱱ ᱞᱟᱦᱟ ᱨᱮᱜᱤᱧ ᱞᱟᱹᱭ ᱠᱮᱫᱟ, ᱱᱤᱡᱮᱨᱟᱜ ᱟᱫ ᱠᱟᱛᱮᱫ ᱡᱩᱫᱤ ᱮᱴᱟᱜ ᱟᱯᱱᱟᱨ ᱥᱟᱱᱟ ᱢᱮᱭᱟ, ᱚᱱᱟ ᱛᱮᱫᱚ ᱵᱟᱢ ᱵᱟᱧᱪᱟᱣ ᱫᱟᱲᱮᱭᱟᱜᱼᱟ᱾ ᱟᱵᱚ ᱵᱚᱱ ᱵᱟᱲᱟᱭᱟ, ᱢᱤᱫᱴᱟᱝ ᱦᱟᱹᱲᱩ ᱡᱩᱫᱤ ᱫᱚᱞ ᱠᱷᱚᱱᱮ ᱪᱷᱟᱲᱟᱭᱮᱱᱟ ᱥᱮ ᱫᱟᱨᱮ ᱠᱷᱚᱱᱮ ᱧᱩᱨᱩᱭᱮᱱᱟ, ᱢᱤᱫᱴᱟᱝ ᱰᱟᱹᱨ ᱫᱚ ᱨᱟᱪᱟᱜ ᱠᱟᱛᱮᱫ ᱮ ᱧᱩᱨᱩᱜᱼᱟ᱾ ᱪᱮᱫᱟᱜ? ᱩᱱᱤ ᱫᱚ ᱯᱚᱨᱮᱛᱮ ᱵᱟᱠᱷᱟᱱ ᱫᱚᱞ ᱪᱷᱟᱲᱟ ᱵᱟᱸᱫᱚᱨ ᱠᱚ ᱢᱮᱱ ᱡᱟᱦᱟᱸ, ᱩᱱᱤ ᱚᱱᱟ ᱫᱚᱞ ᱨᱮ ᱵᱟᱠᱚ ᱜᱟᱛᱮᱭᱮᱭᱟ᱾ ᱴᱷᱤᱠ ᱟᱵᱚ ᱡᱩᱫᱤ ᱡᱚᱛᱚᱱᱟᱜ ᱟᱵᱚᱣᱟᱜ ᱵᱟᱹᱭ ᱵᱟᱹᱭ ᱛᱮᱵᱚᱱ ᱟᱫ ᱠᱟᱛᱮᱫ ᱮᱴᱟᱜ ᱥᱮᱫ ᱵᱚᱱ ᱪᱟᱞᱟᱜᱼᱟ, ᱛᱟᱦᱞᱮ ᱟᱵᱚᱣᱟᱜ ᱩᱯᱨᱩᱢ ᱛᱟᱦᱮᱱᱟ ᱪᱮᱫ? ᱟᱵᱚᱣᱟᱜ ᱚᱥᱛᱤᱛᱛᱚ ᱞᱟᱹᱜᱤᱫ ᱵᱟᱧᱪᱟᱜ ᱟᱢ ᱪᱤᱠᱟᱹᱛᱮ? ᱟᱵᱚᱣᱟᱜ ᱞᱟᱹᱲᱦᱟᱹᱭ ᱨᱮ ᱟᱢ ᱞᱟᱦᱟᱜ ᱟᱢ ᱪᱤᱠᱟᱹᱛᱮ? ᱚᱱᱟᱛᱮ ᱟᱵᱚᱣᱟᱜ ᱱᱚᱣᱟ ᱠᱚ ᱮᱠᱟᱞ ᱜᱮ ᱞᱟᱹᱠᱛᱤ ᱠᱟᱱᱟ᱾ ᱛᱚ ᱤᱧ ᱢᱩᱪᱟᱹᱫ ᱨᱮ ᱱᱚᱣᱟ ᱜᱤᱧ ᱢᱮᱱᱟ, ᱡᱟᱦᱟᱸ ᱛᱮᱦᱮᱧ ᱟᱵᱚ ᱦᱩᱞ ᱢᱟᱦᱟ ᱨᱮᱱᱟᱜ ᱠᱟᱛᱷᱟ ᱵᱚᱱ ᱞᱟᱹᱭ ᱮᱫᱟ, ᱥᱮ ᱦᱩᱞ ᱢᱟᱦᱟ ᱥᱟᱢᱟᱝ ᱠᱟᱛᱮ, ᱦᱩᱞ ᱨᱮᱱᱟᱜ ᱨᱟᱹᱲ ᱨᱟᱹᱲ ᱠᱟᱛᱮ ᱡᱟᱦᱟᱸ ᱟᱵᱚ ᱚᱱᱟ ᱫᱟᱱᱟᱝ ᱨᱮ ᱮᱴᱟᱜ ᱠᱟᱹᱢᱤ ᱵᱚᱱ ᱠᱟᱹᱢᱤᱭᱮᱫᱟ, ᱱᱚᱝᱠᱟᱱᱟᱜ ᱠᱟᱹᱢᱤ ᱫᱚ ᱮᱠᱟᱞ ᱟᱞᱚ ᱛᱟᱵᱚᱱ ᱢᱟ᱾ ᱪᱮᱫ ᱞᱮᱠᱟ ᱦᱩᱞ ᱨᱮᱱᱟᱜ ᱨᱟᱹᱲ ᱨᱮ ᱮᱴᱟᱜ ᱠᱟᱹᱢᱤ ᱫᱚ? ᱚᱱᱮ ᱡᱮ ᱢᱟᱭᱤᱠ ᱵᱚᱠᱥ ᱟᱛᱮᱫ ᱡᱟᱦᱟᱸ ᱛᱮᱦᱮᱧ ᱦᱩᱭᱩᱜ ᱠᱟᱱᱟ, ᱚᱨᱠᱮᱥᱴᱟᱨ, ᱪᱷᱟᱯᱚᱞ ᱰᱮᱱᱥ ᱛᱮᱦᱮᱧ ᱦᱩᱭᱩᱜ ᱠᱟᱱᱟ, ᱢᱟᱱᱮ ᱟᱹᱰᱤ ᱯᱷᱩᱨᱛᱤ, ᱟᱹᱰᱤ, ᱢᱟᱱᱮ ᱪᱮᱫ ᱞᱤᱧ ᱞᱟᱹᱭᱟ, ᱟᱹᱰᱤ ᱯᱷᱩᱨᱛᱤ ᱛᱮ ᱛᱮᱦᱮᱧ ᱚᱱᱟ ᱫᱤᱱ ᱵᱚᱱ ᱯᱟᱨᱚᱢ ᱮᱫᱟ, ᱢᱮᱱᱠᱷᱟᱱ ᱚᱱᱟ ᱫᱚ ᱵᱟᱝ ᱠᱟᱱᱟ᱾ ᱩᱭᱦᱟᱹᱨ ᱞᱟᱜᱟᱣ ᱵᱚᱱᱟ, ᱢᱤᱢᱤᱫᱴᱟᱝ ᱢᱤᱢᱤᱫᱴᱟᱝ ᱚᱠᱛᱚ ᱨᱮᱱᱟᱜ ᱠᱟᱛᱷᱟ ᱩᱭᱦᱟᱹᱨ ᱞᱟᱜᱟᱜᱼᱟ, ᱚᱠᱟ ᱚᱠᱛᱚ ᱫᱚ ᱚᱠᱟᱴᱟᱜ ᱡᱤᱱᱤᱥ ᱠᱟᱱᱟ᱾ ᱛᱮᱦᱮᱧ ᱦᱩᱞ ᱢᱟᱦᱟ ᱨᱮᱫᱚ ᱟᱵᱚᱣᱟᱜ ᱚᱠᱟ ᱠᱚ ᱡᱤᱱᱤᱥ ᱡᱚᱛᱷᱟᱛᱟ, ᱚᱠᱟ ᱠᱚ ᱡᱤᱱᱤᱥ ᱠᱚᱨᱟᱣ ᱞᱮᱠᱷᱟᱱ ᱟᱵᱚ ᱛᱮᱦᱮᱧ ᱡᱟᱦᱟᱸᱭ ᱠᱚᱠᱚ ᱜᱩᱨ ᱟᱠᱟᱱ, ᱡᱟᱦᱟᱸᱭ ᱠᱚ ᱟᱵᱚ ᱦᱚᱛᱮᱡ, ᱟᱵᱚᱣᱟᱜ ᱱᱚᱣᱟ ᱫᱤᱥᱚᱢ ᱠᱷᱟᱹᱛᱤᱨ ᱛᱮ, ᱟᱵᱚᱣᱟᱜ ᱱᱚᱣᱟ ᱚᱫᱷᱤᱠᱟᱨ ᱠᱷᱟᱹᱛᱤᱨ ᱛᱮ, ᱟᱵᱚᱣᱟᱜ ᱦᱟᱥᱟ ᱵᱷᱤᱴᱟᱹ ᱦᱚᱛᱮᱡ ᱛᱮ ᱡᱟᱦᱟᱸᱭ ᱡᱤᱣᱤ ᱠᱚ ᱟᱞᱟᱭ ᱟᱠᱟᱫᱟ, ᱩᱱᱠᱩ ᱠᱚᱦᱚᱸ ᱥᱟᱱᱛᱤ ᱠᱚ ᱧᱟᱢᱟ ᱜᱚᱡ ᱠᱟᱛᱮᱫ ᱦᱚᱸ᱾ ᱚᱱᱟᱛᱮ ᱡᱩᱣᱟᱹᱱ ᱠᱚ ᱵᱟᱠᱷᱨᱟ ᱛᱮ ᱤᱧ ᱫᱚ ᱢᱤᱫᱴᱤᱡ ᱚᱱᱚᱬᱦᱮ ᱤᱧ ᱞᱟᱹᱭᱟ, ᱡᱮ ᱚᱱᱟ ᱚᱱᱚᱬᱦᱮ ᱛᱟᱞᱟ ᱛᱮᱜᱮ ᱡᱩᱣᱟᱹᱱ ᱠᱚ ᱢᱤᱫᱴᱤᱡ ᱥᱟᱸᱫᱮᱥ ᱪᱟᱞ ᱥᱟᱱᱟᱧ ᱠᱟᱱᱟ᱾ ᱚᱱᱚᱬᱦᱮ ᱨᱮᱱᱟᱜ ᱧᱩᱛᱩᱢ ᱵᱷᱟᱹᱵᱤᱛ ᱢᱟᱵᱚᱱ᱾ ᱡᱩᱣᱟᱹᱱ ᱥᱟᱶᱛᱟ ᱱᱟᱥᱟᱜ ᱠᱟᱱᱟ ᱵᱷᱟᱹᱜᱤ ᱵᱟᱹᱲᱤᱡ ᱵᱟᱝ ᱵᱤᱪᱟᱹᱨ ᱛᱮ᱾ ᱥᱚᱱᱚᱛ ᱥᱟᱶᱛᱟ ᱦᱟᱹᱴᱤᱧᱚᱜ ᱠᱟᱱᱟ ᱟᱯᱟᱱ ᱟᱹᱯᱤᱱ ᱟᱹᱨᱤ ᱛᱮ᱾ ᱵᱷᱟᱹᱵᱤᱛ ᱢᱟᱵᱚᱱ ᱟᱹᱰᱤ ᱜᱟᱹᱦᱤᱨ ᱟᱵᱚ ᱛᱟᱞᱟᱨᱮᱱ ᱟᱹᱠᱤᱞᱟᱱ, ᱢᱩᱦᱤᱢ ᱵᱮᱲᱟ ᱨᱮ ᱟᱞᱚᱵᱚᱱ ᱧᱤᱨ, ᱚᱱᱮ ᱫᱩᱠ ᱫᱚ ᱥᱟᱸᱜᱮᱜ ᱠᱟᱱ᱾ ᱵᱟᱹᱲᱤᱡ ᱵᱤᱨᱩᱫᱽ ᱨᱮ ᱡᱩᱫᱤ ᱵᱟᱵᱚᱱ ᱨᱚᱲᱟ, ᱧᱮᱞ ᱥᱟᱦᱟᱣᱟᱵᱚᱱ ᱥᱟᱱᱟᱢᱟᱜ᱾ ᱦᱟᱦᱚ ᱯᱚᱯᱚ ᱠᱟᱛᱮᱫ ᱠᱚ ᱨᱟᱜᱟ ᱯᱚᱯᱚᱝᱲᱟ, ᱢᱤᱪᱷᱟᱹᱜ ᱛᱟᱠᱚᱣᱟ ᱢᱟᱹᱱᱢᱤ ᱡᱟᱱᱟᱢ᱾ ᱫᱷᱚᱨᱚᱢ ᱜᱚᱴᱟ ᱛᱮᱜᱮ ᱟᱵᱚ ᱵᱚᱱ ᱵᱷᱤᱱᱟᱹᱜ ᱠᱟᱱ, ᱥᱟᱹᱨᱤ ᱥᱟᱨᱱᱟ ᱛᱮ ᱵᱟᱨ ᱦᱟᱹᱴᱤᱧ, ᱟᱵᱚ ᱛᱟᱞᱟᱨᱮ ᱡᱩᱢᱤᱫ ᱪᱟᱵᱟᱜ ᱠᱟᱱ, ᱟᱹᱠᱤᱞ ᱠᱚᱦᱚᱸ ᱡᱷᱚᱛᱚ ᱵᱚᱱ ᱦᱤᱲᱤᱧ᱾ ᱛᱩᱯᱩᱫ ᱛᱟᱯᱟᱢ ᱠᱷᱟᱹᱞᱤ ᱟᱵᱚ ᱛᱟᱞᱟᱨᱮ, ᱟᱵᱚ ᱜᱮ ᱟᱵᱚᱨᱮᱱ ᱡᱟ ᱫᱤᱱ ᱵᱟᱹᱭᱨᱤ᱾ ᱨᱟᱡᱽ ᱟᱹᱨᱤ ᱫᱚᱭ ᱩᱥᱠᱩᱨᱟᱜ ᱠᱟᱱ ᱥᱟᱶᱛᱟ ᱛᱟᱞᱟᱨᱮ, ᱢᱟᱞᱚᱴ ᱢᱮᱥᱟ ᱦᱚᱪᱚᱱ ᱟᱹᱫᱤᱵᱟᱹᱥᱤᱭᱟᱜ ᱟᱹᱨᱤ᱾ ᱟᱯᱟᱱ ᱟᱹᱯᱤᱱ ᱵᱷᱮᱯᱮᱜᱮᱫ ᱠᱟᱛᱮ ᱛᱤᱦᱤᱧ ᱥᱩᱥᱟᱹᱨ ᱞᱟᱹᱜᱤᱫᱚᱜ ᱠᱟᱱᱟ ᱵᱚᱱ ᱚᱠᱟ ᱥᱟᱶᱛᱟ? ᱥᱟᱶᱦᱮᱫ ᱥᱟᱞᱟᱜ ᱜᱮ ᱱᱟᱦᱟᱜ ᱥᱟᱹᱜᱟᱹᱭ ᱵᱚᱱ ᱦᱤᱲᱤᱧ᱾ ᱚᱠᱟᱨᱮᱵᱚᱱ ᱧᱟᱢᱟ ᱟᱫᱚ ᱦᱩᱫᱤᱥ ᱠᱟᱛᱷᱟ? ᱤᱧ ᱦᱚᱸ ᱠᱟᱹᱱᱟᱹᱧ, ᱟᱢ ᱦᱚᱸ ᱠᱟᱱᱟᱢ, ᱡᱟᱹᱛᱤ ᱥᱟᱶᱛᱟ ᱛᱟᱞᱟᱨᱮᱱ ᱢᱟᱹᱱᱢᱤ᱾ ᱡᱩᱢᱤᱫ ᱛᱟᱞᱟ ᱛᱮᱜᱮ ᱢᱟᱨᱥᱟᱞ ᱫᱚᱵᱚᱱ ᱧᱟᱢ, ᱥᱟᱹᱜᱩᱱᱚᱜ ᱛᱟᱵᱚᱱᱟ ᱩᱱ ᱫᱚ ᱠᱟᱹᱢᱤ᱾ ᱟᱵᱚᱣᱟᱜ ᱠᱟᱹᱢᱤ ᱥᱟᱹᱜᱩᱱ ᱞᱟᱹᱜᱤᱫ ᱛᱮᱫᱚ ᱟᱵᱚᱣᱟᱜ ᱡᱩᱢᱤᱫ ᱞᱟᱹᱠᱛᱤ ᱠᱟᱱᱟ, ᱟᱨ ᱡᱩᱢᱤᱫ ᱠᱟᱛᱮ ᱟᱵᱚᱣᱟᱜ ᱚᱫᱷᱤᱠᱟᱨ ᱟᱹᱭᱫᱟᱹᱨ ᱵᱤᱨᱩᱫᱽ ᱨᱮ ᱞᱟᱹᱲᱦᱟᱹᱭ ᱞᱟᱹᱠᱛᱤ ᱠᱟᱱᱟ᱾ ᱱᱚᱣᱟ ᱠᱚ ᱞᱟᱹᱭ ᱠᱟᱛᱮᱫ ᱜᱮ ᱛᱮᱦᱮᱧᱟᱜ ᱡᱟᱦᱟᱸ ᱜᱟᱞᱚᱪ ᱤᱧ ᱯᱟᱦᱴᱟ ᱤᱧᱟᱹᱜ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱪᱪᱷᱟ, ᱟᱭᱢᱟ ᱟᱭᱢᱟ ᱥᱟᱨᱦᱟᱣ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ᱾ ᱟᱵᱚ ᱥᱟᱢᱟᱝ ᱨᱮ ᱚᱱᱚᱬᱦᱮ ᱥᱟᱶ ᱥᱟᱶᱛᱮ ᱟᱵᱚᱣᱟᱜ ᱤᱛᱤᱦᱟᱥ ᱡᱟᱦᱟᱸ ᱱᱟᱜᱟᱢ, ᱚᱱᱟ ᱨᱮᱱᱟᱜ ᱟᱭᱢᱟ ᱵᱟᱝ ᱵᱟᱲᱟᱭᱟᱜ ᱠᱟᱛᱷᱟ ᱠᱚᱭ ᱵᱟᱲᱟᱭ ᱦᱚᱪᱚ ᱠᱮᱫ ᱵᱚᱱᱟ᱾ ᱟᱨᱦᱚᱸ ᱢᱤᱫ ᱵᱟᱨ ᱠᱟᱛᱷᱟ ᱡᱟᱦᱟᱸ ᱫᱚ ᱩᱠᱩ ᱫᱟᱱᱟᱝ ᱦᱮᱱᱟᱜ ᱟᱠᱟᱫᱟ ᱟᱵᱚᱣᱟᱜ ᱱᱟᱜᱟᱢ ᱥᱮ ᱤᱛᱤᱦᱟᱥ ᱨᱮ, ᱡᱟᱦᱟᱸ ᱠᱚᱫᱚ ᱥᱟᱫᱷᱟᱨᱚᱱᱚᱛᱚ ᱟᱵᱚ ᱟᱨᱠᱤᱭᱳᱞᱚᱡᱤᱠᱟᱞ ᱠᱳᱱᱳ ᱮᱵᱷᱤᱰᱮᱱᱥ ᱵᱟᱵᱚᱱ ᱥᱮᱸᱫᱽᱨᱟ ᱧᱟᱢᱟ, ᱥᱮ ᱡᱟᱦᱟᱸᱭ ᱠᱚ ᱳᱭᱛᱤᱦᱟᱥᱤᱠ ᱦᱮᱱᱟᱜ ᱠᱚ ᱛᱟᱵᱚᱱᱟ, ᱡᱟᱦᱟᱸᱭ ᱠᱚᱫᱚ ᱤᱛᱤᱦᱟᱥ ᱱᱤᱭᱮ ᱠᱚ ᱜᱚᱵᱮᱥᱚᱱᱟᱭᱮᱫ ᱛᱟᱵᱚᱱᱟ, ᱩᱱᱠᱩ ᱠᱚ ᱟᱵᱚᱣᱟᱜ ᱠᱟᱹᱦᱱᱤ ᱥᱮ ᱱᱚᱜᱼᱚᱭ ᱡᱮ ᱦᱤᱥᱴᱨᱤ ᱥᱮ ᱤᱛᱤᱦᱟᱥ ᱥᱮ ᱱᱟᱜᱟᱢ, ᱱᱤᱭᱟᱹ ᱠᱚ ᱡᱚᱛᱷᱟᱛ ᱥᱟᱺᱦᱤᱡ ᱵᱟᱝ ᱠᱚ ᱚᱞ ᱨᱟᱠᱟᱵ ᱠᱟᱜ ᱛᱟᱵᱚᱱ, ᱚᱱᱟ ᱠᱚ ᱠᱟᱛᱷᱟ ᱚᱱᱚᱬᱦᱮ ᱛᱟᱞᱟᱛᱮ ᱥᱮ ᱛᱷᱩᱛᱤ ᱛᱟᱞᱟ ᱛᱮᱵᱚᱱ ᱵᱟᱲᱟᱭ ᱧᱟᱢᱟ᱾ ᱟᱵᱚ ᱥᱟᱶᱛᱮ ᱦᱮᱱᱟᱭ ᱠᱟᱫᱮᱭᱟ ᱢᱟᱱᱚᱛᱟᱱᱤ ᱥᱨᱤᱢᱚᱛᱤ ᱡᱚᱵᱟ ᱢᱩᱨᱢᱩ, ᱩᱱᱤ ᱥᱟᱶ ᱴᱷᱮᱱ ᱵᱚᱱ ᱵᱟᱲᱟᱭ ᱧᱟᱢᱟ᱾ ᱚᱱᱟ ᱞᱟᱦᱟᱨᱮ ᱢᱤᱫ ᱵᱟᱨ ᱠᱟᱛᱷᱟ ᱞᱟᱹᱭ ᱨᱮᱱᱟᱜ, ᱡᱟᱦᱟᱸ ᱫᱚ ᱦᱩᱭᱩᱜ ᱠᱟᱱᱟ, ᱟᱵᱚ ᱵᱚᱱ ᱵᱟᱲᱟᱭ ᱜᱮᱭᱟ 1855 ᱥᱟᱞ ᱨᱮ 30ᱥᱮ ᱡᱩᱱ ᱥᱤᱫᱩ ᱠᱟᱹᱱᱩ ᱥᱮ ᱥᱟᱱᱛᱟᱞ ᱵᱤᱫᱽᱨᱳᱦᱚ ᱦᱩᱭ ᱞᱮᱱ ᱛᱟᱵᱚᱱᱟ᱾ ᱢᱮᱱᱠᱷᱟᱱ ᱟᱹᱰᱤ ᱫᱩᱠ ᱨᱮᱱᱟᱜ ᱠᱷᱚᱵᱚᱨ ᱫᱚ ᱱᱤᱭᱟᱹ, 1855 ᱥᱟᱞ ᱨᱮ ᱦᱩᱭ ᱞᱮᱱ ᱨᱮᱦᱚᱸ ᱱᱤᱭᱟᱹ ᱥᱟᱱᱛᱟᱞ ᱵᱤᱫᱽᱨᱳᱦᱚ ᱟᱵᱚ ᱫᱚᱵᱚᱱ ᱵᱟᱲᱟᱭ ᱧᱟᱢ ᱠᱟᱫᱟ, ᱥᱟᱫᱷᱟᱨᱚᱱ ᱦᱚᱲ ᱥᱮ ᱡᱟᱦᱟᱸᱭ ᱠᱚ ᱩᱱᱟᱹᱜ ᱟᱸᱴ ᱵᱟᱝᱵᱚᱱ ᱚᱞᱚᱜ ᱯᱟᱲᱦᱟᱣ ᱠᱟᱱᱟ, ᱡᱟᱦᱟᱸᱭ ᱠᱚᱫᱚ ᱤᱝᱨᱮᱡᱽ ᱠᱚᱣᱟᱜ ᱚᱞᱚᱜ ᱵᱟᱵᱚᱱ ᱯᱟᱲᱦᱟᱣ ᱠᱟᱫᱟ ᱥᱮ ᱵᱟᱵᱲᱮ ᱠᱚᱣᱟᱜ ᱥᱮ ᱳᱭᱛᱤᱦᱟᱥᱤᱠ ᱵᱟᱵᱲᱮ ᱠᱚᱣᱟᱜ ᱯᱩᱛᱷᱤ ᱠᱚ ᱵᱟᱵᱚᱱ ᱯᱟᱲᱦᱟᱣ ᱠᱟᱫᱟ, ᱩᱱᱠᱩ ᱫᱚ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ ᱥᱚᱨᱠᱟᱨᱟᱜ ᱠᱩᱨᱩᱢᱩᱴᱩ ᱛᱮ 125 ᱵᱚᱪᱷᱚᱨ ᱯᱩᱨᱛᱤ ᱡᱚᱠᱷᱚᱱ ᱠᱚ ᱢᱟᱱᱟᱣ ᱵᱟᱛᱟᱣ ᱠᱮᱫᱟ, ᱛᱚᱠᱷᱚᱱ ᱜᱮ ᱟᱵᱚ ᱫᱚᱵᱚᱱ ᱵᱟᱲᱟᱭ ᱠᱮᱫᱟ ᱡᱮ ᱥᱟᱱᱛᱟᱞ ᱵᱤᱫᱽᱨᱳᱦᱚ ᱢᱮᱱᱛᱮ ᱢᱤᱫᱴᱮᱱ ᱞᱟᱹᱲᱦᱟᱹᱭ, ᱤᱝᱨᱮᱡᱽ ᱥᱟᱛᱟᱜ ᱛᱮ ᱞᱟᱹᱲᱦᱟᱹᱭ ᱟᱵᱚ ᱥᱟᱱᱛᱟᱲ ᱠᱚᱠᱚ ᱞᱟᱹᱲᱦᱟᱹᱭ ᱞᱮᱱ ᱛᱟᱵᱚᱱᱟ᱾ ᱚᱱᱟ ᱞᱟᱦᱟ ᱨᱮᱫᱚ ᱢᱮᱱᱠᱷᱟᱱ ᱟᱵᱚ ᱫᱚ ᱵᱟᱝᱵᱚᱱ ᱵᱟᱲᱟᱭ ᱠᱟᱱ ᱛᱟᱦᱮᱱᱟ᱾ ᱚᱸᱰᱮ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱟᱨ ᱨᱟᱹᱥᱠᱟᱹ ᱨᱮᱱᱟᱜ ᱦᱚᱸ ᱠᱟᱛᱷᱟ ᱠᱟᱱᱟ᱾ ᱠᱟᱨᱚᱱ 1880 ᱯᱚᱨ ᱜᱮ ᱟᱵᱚ ᱱᱤᱭᱟᱹ ᱦᱩᱞ ᱥᱮ ᱱᱤᱭᱟᱹ ᱡᱟᱦᱟᱸᱭ ᱥᱟᱱᱛᱟᱞ ᱵᱤᱫᱽᱨᱳᱦᱚ ᱵᱚᱱ ᱢᱮᱱᱮᱫ ᱠᱟᱱ, ᱱᱤᱭᱟᱹ ᱫᱚ ᱢᱟᱱᱟᱣ ᱵᱟᱛᱟᱣ ᱥᱟᱫᱷᱟᱨᱚᱱ ᱵᱷᱟᱵᱮ ᱥᱮ ᱡᱚᱱᱚᱥᱟᱢᱩᱠᱷᱮ ᱟᱵᱚ ᱢᱟᱱᱟᱣ ᱵᱟᱛᱟᱣ ᱵᱚᱱ ᱮᱦᱚᱵ ᱞᱮᱫᱟ᱾ ᱟᱫᱚ ᱱᱤᱭᱟᱹ ᱫᱚ ᱡᱚᱛᱚ ᱦᱚᱲ ᱠᱚᱴᱷᱮᱱ, ᱡᱟᱦᱟᱸᱭ ᱠᱚ ᱦᱟᱸᱜ ᱨᱤᱥᱟᱨᱪᱮᱫ ᱛᱟᱵᱚᱱᱟᱯᱮ ᱟᱵᱚᱣᱟᱜ ᱱᱤᱭᱟᱹ ᱥᱟᱱᱛᱟᱲ ᱥᱚᱢᱟᱡᱽ ᱨᱮᱱᱟᱜ ᱱᱤᱭᱟᱹ ᱡᱟᱦᱟᱸ ᱵᱤᱵᱷᱤᱱᱱᱚ ᱟᱹᱨᱤᱪᱟᱹᱞᱤ ᱥᱮ ᱱᱤᱭᱟᱹ ᱦᱩᱞ ᱢᱟᱦᱟ ᱥᱮ ᱱᱚᱝᱠᱟᱱᱟᱜ ᱵᱤᱥᱚᱭ ᱱᱤᱭᱮ, ᱩᱱᱠᱩ ᱠᱚᱴᱷᱮᱱ, ᱪᱮᱫᱟᱜ ᱥᱮ ᱱᱤᱭᱟᱹ ᱪᱮᱱᱮᱞ ᱥᱟᱛᱮ ᱟᱭᱢᱟ ᱨᱤᱥᱟᱨᱪᱟᱨ ᱠᱚ, ᱥᱟᱱᱛᱟᱞ ᱨᱤᱥᱟᱨᱪᱟᱨ ᱠᱚ ᱡᱚᱲᱟᱣ ᱦᱮᱱᱟᱜ ᱯᱮᱭᱟ, ᱩᱱᱠᱩ ᱞᱟᱹᱜᱤᱫ ᱱᱤᱭᱟᱹ ᱫᱚ ᱦᱟᱸᱜ ᱤᱧ ᱪᱷᱟᱹᱴᱭᱟᱹᱨ ᱠᱮᱫᱟ᱾ ᱟᱨ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ, ᱛᱚᱛᱠᱟᱞᱤᱱ ᱳᱭᱮᱥᱴ ᱵᱮᱝᱜᱚᱞ ᱥᱚᱨᱠᱟᱨ, ᱢᱟᱱᱮ ᱩᱱ ᱥᱚᱢᱚᱭ ᱨᱮ ᱡᱟᱦᱟᱸᱭ ᱥᱚᱨᱠᱟᱨ ᱛᱟᱦᱮᱸ ᱠᱟᱱᱟ, ᱩᱱᱤ ᱫᱚ ᱵᱟᱢ ᱥᱚᱨᱠᱟᱨ ᱮ ᱛᱟᱦᱮᱸ ᱠᱟᱱᱟ, ᱩᱱᱤ ᱦᱟᱸᱜ 125 ᱵᱚᱪᱷᱚᱨ ᱯᱩᱨᱛᱤ ᱯᱟᱹᱦᱤᱞᱮ ᱢᱟᱱᱟᱣ ᱵᱟᱛᱟᱣ ᱞᱮᱫᱟ, ᱱᱤᱭᱟᱹ ᱫᱚ ᱜᱚᱱᱯᱩᱨ ᱥᱤᱣᱲᱤ ᱨᱮ᱾ ᱟᱫᱚ ᱱᱤᱭᱟᱹ ᱛᱟᱭᱚᱢ ᱟᱨᱦᱚᱸ ᱠᱟᱛᱷᱟ ᱠᱚᱵᱚᱱ ᱟᱸᱡᱚᱢᱟ᱾ ᱟᱨ ᱚᱱᱟ ᱞᱟᱦᱟ ᱨᱮᱜᱮ ᱢᱤᱫ ᱵᱟᱨ ᱠᱟᱛᱷᱟ ᱟᱨ ᱢᱤᱫ ᱛᱷᱚᱲᱟᱧ ᱞᱟᱹᱭ ᱠᱟᱜ ᱜᱮ᱾ ᱟᱵᱚ ᱵᱚᱱ ᱵᱟᱲᱟᱭ ᱜᱮᱭᱟ, ᱱᱤᱭᱟᱹ ᱵᱷᱟᱨᱚᱛ ᱵᱚᱨᱥᱚ ᱥᱟᱫᱷᱤᱱ ᱥᱟᱫᱷᱤᱱ ᱞᱟᱹᱜᱤᱫ ᱛᱮ ᱡᱟᱦᱟᱸᱭ ᱦᱟᱸᱜ ᱤᱛᱤᱦᱟᱥ ᱨᱮ ᱪᱷᱟᱯ ᱠᱚ ᱤᱭᱟᱹᱣ ᱠᱟᱫᱟ, ᱡᱟᱹᱥᱛᱤ ᱠᱚ ᱯᱨᱟᱫᱷᱟᱱᱱᱚ ᱠᱚ ᱮᱢ ᱠᱟᱜ ᱠᱚᱣᱟ, ᱥᱮ ᱩᱱᱠᱩ ᱫᱚ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ ᱵᱚᱱ ᱢᱮᱱᱟ, 1857 ᱥᱟᱞ ᱨᱮ᱾ ᱱᱤᱭᱟᱹ ᱜᱮ ᱵᱚᱞᱮ ᱠᱚ ᱢᱮᱱᱟ ᱥᱟᱫᱷᱤᱱᱚᱛᱟ ᱨᱮᱱᱟᱜ ᱫᱚ ᱯᱟᱹᱦᱤᱞ ᱵᱤᱫᱽᱨᱳᱦᱚ ᱠᱟᱱᱟ, ᱡᱟᱦᱟᱸᱭ ᱫᱚ ᱦᱟᱸᱜ ᱡᱷᱟᱸᱥᱤ ᱨᱟᱱᱤ, ᱱᱟᱱᱟ ᱥᱟᱦᱮᱵᱽ, ᱛᱟᱛᱤᱭᱟ ᱴᱳᱯᱤ, ᱱᱩᱠᱩ ᱥᱟᱦ ᱟᱞᱚᱢ, ᱱᱩᱠᱩ ᱢᱚᱝᱜᱚᱞ ᱯᱟᱱᱰᱮ ᱠᱚᱣᱟᱜ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱱᱤᱭᱟᱹ ᱫᱚ ᱥᱟᱹᱨᱤ ᱤᱛᱤᱦᱟᱥ ᱫᱚ ᱵᱟᱝ ᱠᱟᱱᱟ᱾ ᱥᱟᱹᱨᱤ ᱤᱛᱤᱦᱟᱥ ᱫᱚ ᱟᱵᱚᱣᱟᱜ ᱫᱚᱠᱚ ᱤᱭᱟᱹᱣ ᱟᱠᱟᱫ ᱛᱟᱵᱚᱱᱟ, ᱟᱵᱚᱣᱟᱜ ᱫᱚᱠᱚ ᱮᱠᱫᱚᱢ ᱠᱚ ᱫᱟᱱᱟᱝ ᱟᱠᱟᱫ ᱛᱟᱵᱚᱱᱟ, ᱥᱮ ᱠᱚ ᱫᱟᱯᱟᱞ ᱟᱠᱟᱫ ᱛᱟᱵᱚᱱᱟ᱾ ᱥᱟᱹᱦᱤ ᱤᱛᱤᱦᱟᱥ ᱡᱩᱫᱤ ᱵᱚᱱ ᱯᱟᱲᱦᱟᱣ ᱞᱮᱠᱷᱟᱡ, ᱯᱟᱹᱦᱤᱞ ᱥᱟᱫᱷᱤᱱᱚᱛᱟ ᱥᱚᱝᱜᱨᱟᱢ ᱫᱚ ᱦᱩᱭᱩᱜ ᱠᱟᱱ ᱛᱟᱵᱚᱱᱟ ᱱᱤᱭᱟᱹ 1855 ᱥᱟᱞ ᱨᱮᱱᱟᱜ 30ᱥᱮ ᱡᱩᱱ ᱨᱮ, ᱡᱟᱦᱟᱸ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚᱣᱟᱜ ᱞᱟᱹᱲᱦᱟᱹᱭ᱾ ᱢᱮᱱᱠᱷᱟᱱ ᱱᱩᱠᱩ ᱱᱮᱛᱟᱨ ᱠᱚ ᱡᱟᱦᱟᱸᱭ ᱤᱛᱤᱦᱟᱥ ᱵᱤᱫ ᱥᱮ ᱱᱤᱭᱟᱹ ᱵᱷᱟᱨᱚᱛ ᱫᱤᱥᱚᱢ ᱨᱮᱱ ᱥᱮ ᱥᱤᱧᱚᱛ ᱫᱤᱥᱚᱢ ᱨᱮᱱ ᱡᱟᱦᱟᱸᱭ ᱠᱚ ᱳᱭᱛᱤᱦᱟᱥᱤᱠ ᱵᱤᱫ ᱥᱮ ᱱᱩᱠᱩ ᱵᱨᱟᱦᱢᱚᱱᱱᱚᱵᱟᱫᱤ ᱡᱟᱦᱟᱸ ᱥᱚᱨᱠᱟᱨ ᱪᱟᱞᱟᱜ ᱠᱟᱱᱟ ᱱᱤᱭᱟᱹ ᱫᱤᱥᱚᱢ ᱨᱮ, ᱩᱱᱠᱩ ᱫᱚ ᱦᱟᱸᱜ ᱠᱚ ᱯᱨᱚᱪᱟᱨ ᱮᱫᱟ ᱥᱮᱠᱚ ᱯᱨᱚᱥᱟᱨ ᱮᱫᱟ, ᱥᱮ ᱤᱛᱤᱦᱟᱥ ᱨᱮᱦᱚᱸ ᱠᱚ ᱚᱞ ᱮᱫᱟ, ᱥᱮ ᱟᱵᱚ ᱠᱚ ᱨᱮᱱ ᱜᱤᱫᱽᱨᱟᱹ ᱠᱚᱦᱚᱸ ᱥᱤᱞᱮᱵᱟᱥ ᱨᱮᱦᱚᱸ ᱠᱚ ᱯᱟᱲᱦᱟᱣᱮᱫ ᱠᱚ ᱛᱟᱵᱚᱱᱟ᱾ ᱚᱱᱟ ᱫᱚ ᱦᱩᱭᱩᱜ ᱠᱟᱱᱟ 1857 ᱥᱟᱞ ᱨᱮᱱᱟᱜ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ᱾ ᱠᱤᱱᱛᱩ ᱱᱤᱭᱟᱹ ᱡᱩᱫᱤᱢ ᱧᱮᱞ ᱞᱮᱠᱷᱟᱡ, ᱱᱤᱭᱟᱹ ᱫᱚ ᱱᱩᱠᱩᱣᱟᱜ ᱥᱟᱢᱚᱜᱽᱨᱤᱠ ᱞᱟᱹᱲᱦᱟᱹᱭ ᱥᱮ ᱱᱤᱭᱟᱹ ᱫᱚ ᱟᱠᱚᱣᱟᱜ ᱯᱟᱨᱥᱚᱱᱟᱞ ᱞᱟᱵᱷ ᱞᱟᱹᱜᱤᱫ ᱱᱤᱭᱟᱹ ᱞᱟᱹᱲᱦᱟᱹᱭ ᱫᱚ ᱛᱟᱦᱮᱸ ᱠᱟᱱ ᱛᱟᱠᱚᱣᱟ᱾ ᱡᱟᱦᱟᱸᱭ ᱦᱟᱸᱜ ᱡᱷᱟᱸᱥᱤ ᱨᱟᱱᱤ ᱞᱚᱠᱠᱷᱤ ᱵᱟᱭ ᱮ ᱞᱟᱹᱲᱦᱟᱹᱭ ᱞᱮᱫᱟ, ᱩᱱᱤ ᱫᱚ ᱟᱭᱟᱜ ᱞᱟᱵᱷ ᱞᱟᱹᱜᱤᱫ ᱮ ᱞᱟᱹᱲᱦᱟᱹᱭ ᱞᱮᱫᱟ᱾ ᱡᱟᱦᱟᱸᱭ ᱦᱟᱸᱜ ᱢᱚᱝᱜᱚᱞ ᱯᱟᱱᱰᱮ, ᱩᱱᱤ ᱫᱚ ᱮᱱᱯᱷᱤᱞᱰ ᱨᱟᱭᱯᱷᱮᱞ ᱨᱮ ᱚᱱᱮ ᱰᱟᱝᱨᱟ ᱡᱤᱞ ᱠᱚ ᱢᱮᱥᱟᱞ, ᱰᱟᱝᱨᱟ ᱡᱤᱞ ᱨᱮᱱᱟᱜ ᱪᱚᱨᱵᱤ ᱠᱚ ᱢᱮᱥᱟᱞ ᱞᱮᱫ, ᱚᱱᱟ ᱠᱷᱟᱹᱛᱤᱨ ᱛᱮ ᱩᱱᱤ ᱫᱚ ᱟᱭᱟᱜ ᱡᱟᱹᱛ ᱡᱟᱛᱮ ᱵᱟᱝ ᱪᱟᱞᱟᱜ, ᱚᱱᱟ ᱞᱟᱹᱜᱤᱫ ᱛᱮ ᱞᱟᱹᱲᱦᱟᱹᱭ ᱞᱮᱫᱟ᱾ ᱢᱮᱱᱠᱷᱟᱱ ᱥᱟᱢᱚᱜᱽᱨᱤᱠ ᱫᱤᱥᱚᱢ ᱨᱮᱱ ᱦᱚᱲ ᱞᱟᱹᱜᱤᱫ ᱫᱚ ᱩᱱᱤᱭᱟᱜ ᱫᱚ ᱠᱳᱱᱳ ᱯᱨᱚᱛᱤᱵᱟᱫ ᱵᱟᱝ ᱛᱟᱦᱮᱸ ᱠᱟᱱ ᱛᱟᱭᱟ᱾ ᱪᱮᱫᱟᱜ ᱥᱮ ᱩᱱᱤ ᱫᱚ ᱚᱱᱟ ᱵᱨᱤᱴᱤᱥ ᱥᱚᱨᱠᱟᱨ ᱨᱮᱱ ᱩᱱᱤ ᱫᱚ ᱢᱤᱫᱴᱮᱱ ᱥᱤᱯᱟᱦᱤ ᱛᱟᱦᱮᱸ ᱠᱟᱱᱟ᱾ ᱥᱩᱛᱚᱨᱟᱝ ᱩᱱᱤᱭᱟᱜ ᱫᱚ ᱠᱳᱱᱳ ᱮᱢ ᱵᱟᱝ ᱛᱟᱦᱮᱸ ᱠᱟᱱ ᱛᱟᱭᱟ ᱥᱮ ᱩᱫᱽᱫᱮᱥᱥᱚ ᱵᱟᱝ ᱛᱟᱦᱮᱸ ᱠᱟᱱ ᱛᱟᱭᱟ ᱡᱮ ᱱᱤᱭᱟᱹ ᱫᱤᱥᱚᱢ ᱨᱮᱱ, ᱵᱷᱟᱨᱚᱛ ᱫᱤᱥᱚᱢ ᱨᱮᱱ ᱦᱚᱲᱤᱧ ᱯᱷᱩᱨᱜᱟᱹᱞ ᱠᱚᱣᱟ, ᱚᱱᱟ ᱠᱤᱱᱛᱩ ᱩᱱᱤᱭᱟᱜ ᱠᱳᱱᱳ ᱩᱫᱽᱫᱮᱥᱥᱚ ᱵᱟᱝ ᱛᱟᱦᱮᱸ ᱠᱟᱱ ᱛᱟᱭᱟ᱾ ᱮᱱ ᱨᱮᱦᱚᱸ ᱠᱤᱱᱛᱩ ᱢᱚᱝᱜᱚᱞ ᱯᱟᱱᱰᱮ ᱡᱚᱠᱷᱚᱱ ᱠᱚ ᱯᱷᱟᱹᱥᱤ ᱠᱮᱫᱮᱭᱟ, ᱩᱱᱤ ᱜᱮ ᱠᱤᱱᱛᱩ ᱵᱷᱟᱨᱚᱛ ᱫᱤᱥᱚᱢ ᱨᱮᱱ ᱯᱟᱹᱦᱤᱞ ᱠᱤᱱᱛᱩ ᱥᱚᱦᱤᱫ ᱠᱚ ᱧᱩᱛᱩᱢ ᱠᱮᱫᱮᱭᱟ᱾ ᱟᱫᱚ ᱡᱟᱦᱟᱸᱭ ᱠᱚ ᱤᱛᱤᱦᱟᱥ ᱯᱮ ᱯᱟᱲᱦᱟᱜ ᱠᱟᱱ ᱛᱟᱵᱚᱱᱟ ᱥᱮ ᱡᱟᱦᱟᱸᱭ ᱠᱚ ᱱᱤᱭᱟᱹ ᱠᱚ ᱞᱤᱭᱮ ᱯᱮ ᱨᱤᱥᱟᱨᱪ ᱮᱫ ᱛᱟᱵᱚᱱᱟ, ᱦᱚᱸᱜᱼᱚ ᱱᱤᱭᱟᱹ ᱠᱚ ᱛᱷᱚᱲᱟ ᱢᱚᱡᱽ ᱛᱮ ᱫᱮᱠᱷᱵᱷᱟᱞ ᱠᱟᱛᱮ ᱨᱤᱥᱟᱨᱪ ᱛᱟᱵᱚᱱ ᱯᱮ᱾ ᱱᱤᱭᱟᱹ ᱠᱚᱫᱚ ᱟᱵᱚᱣᱟᱜ ᱥᱟᱯᱨᱮᱥᱚᱱ ᱠᱟᱛᱮ ᱟᱠᱚᱣᱟᱜ ᱞᱟᱦᱟ ᱨᱮᱱᱟᱜ ᱢᱤᱫᱴᱮᱱ ᱠᱩᱨᱩᱢᱩᱴᱩ᱾ ᱟᱫᱚ ᱦᱚᱸᱜᱼᱚ ᱱᱤᱭᱟᱹ ᱠᱚ ᱠᱟᱛᱷᱟ ᱞᱤᱭᱮ ᱜᱮ ᱢᱤᱫ ᱵᱟᱨ ᱠᱟᱛᱷᱟ ᱥᱟᱶᱛᱮ ᱚᱱᱚᱬᱦᱮ ᱟᱵᱚᱭ ᱟᱸᱡᱚᱢ ᱟᱵᱚᱱ ᱛᱟᱵᱚᱱᱟ ᱢᱟᱱᱚᱛᱟᱱᱤ ᱡᱚᱵᱟ ᱢᱩᱨᱢᱩ᱾ ᱢᱮᱰᱟᱢ, ᱢᱟᱭᱠᱨᱳᱯᱷᱳᱱ ᱚᱱ ᱛᱟᱢ᱾ ᱥᱟᱱᱟᱢ ᱠᱚ ᱫᱚᱦᱲᱟ ᱛᱮ ᱡᱚᱦᱟᱨ᱾ ᱢᱤᱫ ᱚᱱᱚᱬᱦᱮ ᱠᱷᱚᱱᱤᱧ ᱮᱦᱚᱵᱟ᱾ ᱡᱤᱭᱚᱱ ᱰᱟᱦᱟᱨ᱾ ᱟᱢᱟᱜ ᱥᱟᱱᱟᱢᱟᱜ ᱡᱟᱦᱟᱸ ᱟᱢᱮᱢ ᱛᱤᱨᱯᱤᱫᱚᱜ ᱠᱟᱱᱟ, ᱩᱱᱠᱩ ᱨᱮᱱ ᱫᱩᱞᱟᱹᱲᱤᱭᱟᱹ ᱫᱚ᱾ ᱡᱚᱠᱷᱚᱱ ᱱᱚᱣᱟ ᱛᱤᱨᱯᱤᱫ ᱢᱚᱱᱮ ᱡᱤᱣᱤ ᱪᱮ ᱨᱟᱠᱟᱵᱼᱟ ᱧᱟᱯᱟᱢ ᱞᱟᱹᱜᱤᱫ, ᱫᱩᱠ ᱢᱩᱦᱤᱢ ᱦᱚᱸ ᱟᱯᱱᱟᱨ ᱜᱚᱫᱟ᱾ ᱡᱟᱹᱱᱩᱢ ᱡᱷᱟᱹᱱᱴᱤ ᱡᱟᱸᱜᱮ ᱫᱟᱨᱟᱢ ᱦᱚᱸ ᱮᱨᱮᱲ ᱯᱟᱨᱚᱢ ᱠᱟᱛᱮ ᱥᱩᱜᱟᱹᱲ ᱦᱚᱨᱛᱮ ᱞᱟᱦᱟ ᱪᱟᱞᱟᱜ ᱜᱮᱭᱟᱢ ᱫᱩᱞᱟᱹᱲᱤᱭᱟᱹ ᱴᱷᱮᱱ᱾ ᱚᱱᱟ ᱜᱮ ᱠᱟᱱᱟ ᱡᱮᱜᱮᱛ ᱨᱮᱭᱟᱜ ᱥᱟᱹᱨᱤ ᱫᱩᱞᱟᱹᱲ ᱨᱮᱭᱟᱜ ᱥᱚᱱᱛᱚᱠ, ᱥᱚᱱᱚᱛ ᱪᱩᱨᱤᱛ ᱨᱮᱭᱟᱜ ᱥᱟᱢᱯᱷᱟᱣ ᱫᱟᱲᱮ᱾ ᱟᱢᱟᱜ ᱡᱟᱦᱟᱸ ᱥᱟᱱᱟᱝ ᱢᱮᱱᱟᱜ, ᱟᱢ ᱛᱮᱜᱮ ᱟᱸᱜᱚᱪ ᱢᱮ, ᱛᱚᱵᱮᱢ ᱧᱟᱢᱟ ᱥᱟᱹᱨᱤ ᱥᱚᱛ ᱱᱤᱨᱟᱹᱭ ᱫᱩᱞᱟᱹᱲ᱾ ᱡᱚᱠᱷᱚᱱ ᱢᱟᱹᱱᱢᱤ ᱟᱡᱟᱜ ᱥᱟᱱᱟᱝ ᱛᱟᱭ ᱡᱟᱦᱟᱸ ᱴᱷᱟᱶ ᱨᱮ ᱛᱤᱨᱯᱤᱫᱚᱜᱼᱟ, ᱚᱸᱰᱮ ᱜᱮ ᱢᱮᱱᱟᱜ ᱫᱩᱞᱟᱹᱲ ᱨᱮᱱᱟᱜ ᱱᱤᱨᱚᱲ ᱢᱩᱴᱷᱟᱹᱱ᱾ ᱟᱢ ᱠᱷᱚᱱ ᱡᱟᱦᱟᱸᱭ ᱠᱚ ᱢᱟᱲᱟᱝ ᱜᱮᱭᱟ, ᱩᱱᱠᱩ ᱫᱚ ᱜᱚᱨᱚᱡᱽ ᱫᱩᱞᱟᱹᱲ ᱥᱟᱶᱛᱮ ᱢᱟᱹᱱ ᱮᱢᱟ ᱠᱚᱢ, ᱛᱚᱵᱮᱢ ᱧᱟᱢᱟ ᱛᱷᱩᱢ ᱩᱢᱟᱹᱲ ᱥᱟᱨᱮᱲ᱾ ᱱᱚᱣᱟ ᱠᱚᱨᱮ ᱠᱷᱚᱱ ᱵᱟᱰᱟᱭ ᱢᱮ, ᱱᱤᱯᱷᱚᱴ ᱱᱤᱨᱚᱲ ᱢᱟᱹᱱᱢᱤ ᱠᱟᱱᱟᱢ, ᱧᱮᱞ ᱢᱮ ᱦᱟᱱᱮ ᱢᱟᱨᱥᱟᱞ ᱟᱜᱟᱢ᱾ ᱟᱢ ᱟᱢ ᱛᱮᱜᱮ ᱛᱩᱱᱩᱢᱚᱜ ᱢᱮ, ᱚᱱᱛᱚᱨ ᱢᱚᱱᱮ ᱛᱟᱢ ᱪᱮᱸᱜᱷᱟᱭ ᱢᱮ, ᱡᱟᱹᱯᱤᱫ ᱦᱨᱤᱫᱚᱭ ᱛᱟᱢ ᱮᱵᱷᱮᱱᱮᱢ᱾ ᱮᱱᱠᱷᱟᱱᱮᱢ ᱵᱟᱰᱟᱭ ᱧᱟᱢᱟ ᱟᱢᱟᱜ ᱦᱨᱤᱫᱚᱭ ᱨᱮᱱᱟᱜ ᱜᱟᱹᱦᱤᱨ ᱩᱭᱦᱟᱹᱨ, ᱥᱟᱨᱪᱟ ᱢᱚᱱᱮ ᱨᱮᱱᱟᱜ ᱫᱤᱥ ᱦᱩᱫᱤᱥ᱾ ᱟᱞᱚᱢ ᱩᱭᱦᱟᱹᱨᱚᱜᱼᱟ ᱞᱤᱪᱟᱹᱲ ᱜᱮᱭᱟᱢ, ᱟᱞᱚᱢ ᱢᱚᱠᱚᱧᱚᱜᱼᱟ ᱦᱩᱰᱤᱧ ᱜᱮᱭᱟᱢ᱾ ᱟᱢ ᱨᱮᱦᱚᱸ ᱢᱮᱱᱟᱜ ᱱᱤᱯᱷᱚᱴ ᱱᱤᱨᱟᱹᱭ, ᱯᱚᱴᱠᱚᱡ ᱚᱪᱚᱭ ᱢᱮ ᱠᱟᱦᱮᱫ ᱫᱟᱲᱮ, ᱯᱚᱦᱟ ᱥᱟᱜᱮᱱ ᱢᱮ ᱞᱮᱜᱮᱡ ᱞᱮᱜᱮᱡ, ᱡᱚ ᱵᱟᱦᱟᱭ ᱢᱮ ᱫᱷᱟᱹᱨᱛᱤ ᱥᱟᱨᱮᱲ᱾ ᱟᱢᱟᱜ ᱚᱱᱟ ᱞᱟᱥᱟᱬᱦᱮᱫ ᱩᱭᱦᱟᱹᱨ, ᱟᱢᱟᱜ ᱚᱱᱟ ᱜᱚᱱᱚᱲᱦᱮᱫ ᱚᱢ, ᱛᱟᱹᱯᱩᱜ ᱠᱚᱜ ᱢᱟ ᱦᱨᱤᱫᱚᱭ ᱜᱟᱲ ᱨᱮ᱾ ᱵᱟᱹᱲᱤᱡᱟᱜ ᱠᱚᱫᱚ ᱥᱟᱦᱟ ᱠᱟᱜ ᱢᱮ, ᱵᱩᱜᱤᱭᱟᱜ ᱠᱚᱫᱚ ᱟᱸᱜᱚᱪ ᱡᱚᱜ ᱢᱮ, ᱦᱤᱥᱠᱟᱹ ᱦᱚᱞᱚᱝ ᱠᱚᱫᱚ ᱮᱨᱮᱲ ᱯᱷᱟᱨᱟᱠ ᱢᱮ᱾ ᱪᱤᱨᱜᱟᱹᱞ ᱪᱤᱨ ᱛᱟᱢ ᱦᱤᱯᱤᱲ ᱢᱮ, ᱦᱤᱛ ᱥᱮᱨᱮᱧ ᱨᱟᱣᱟᱣ ᱢᱮ, ᱡᱮ ᱢᱟᱱᱣᱟ ᱡᱚᱛᱚ ᱵᱚᱭᱦᱟ ᱢᱤᱥᱤ ᱥᱟᱱᱟᱢ ᱡᱩᱢᱤᱫ ᱠᱚᱢ, ᱫᱤᱞ ᱫᱟᱲᱮ ᱠᱟᱦᱮ ᱮᱢᱟ ᱠᱚᱢ, ᱥᱚᱛ ᱱᱤᱨᱟᱹᱭ ᱦᱚᱨᱛᱮ ᱜᱚᱭᱚᱱ ᱠᱚᱢ᱾ ᱟᱨ ᱢᱤᱫ ᱟᱛᱟᱝ ᱤᱧ ᱡᱚᱦᱟᱨ, ᱱᱚᱣᱟ ᱫᱚ ᱰᱚᱠᱴᱚᱨ ᱰᱚᱢᱟᱱ ᱥᱟᱦᱩ ᱥᱟᱢᱤᱨ ᱚᱞᱟᱜ ᱚᱬᱦᱮ᱾ ᱵᱤᱨ ᱵᱟᱱᱴᱟ ᱥᱤᱫᱩ ᱠᱟᱹᱱᱩ ᱪᱩᱱᱩ ᱢᱩᱨᱢᱩ ᱦᱚᱯᱚᱱ, ᱩᱯᱮᱞ ᱞᱮᱱᱟ ᱵᱤᱱ ᱫᱤᱥᱚᱢ ᱛᱚᱣᱟ ᱫᱟᱨᱮ ᱠᱩᱠᱤ ᱠᱷᱚᱱ᱾ ᱦᱟᱥᱟ ᱦᱚᱲᱢᱚ ᱱᱤᱭᱟᱹ ᱡᱚᱠᱷᱮᱱ ᱵᱟᱹᱱᱩᱜ ᱛᱟᱹᱵᱤᱱ ᱨᱮᱦᱚᱸ, ᱚᱦᱚᱛᱮᱫ ᱜᱮ ᱦᱤᱲᱤᱧ ᱞᱮᱱᱟ ᱧᱩᱛᱩᱢ ᱛᱟᱹᱵᱤᱱ ᱫᱚ᱾ ᱥᱟᱛ ᱥᱟᱹᱢᱩᱫ ᱯᱟᱨᱚᱢ ᱠᱷᱚᱱᱟᱜ ᱵᱤᱞᱟᱹᱛ ᱫᱤᱥᱚᱢ ᱦᱚᱲ ᱦᱮᱡ ᱠᱟᱛᱮ ᱠᱚ ᱜᱩᱞᱟᱹᱢ ᱞᱮᱫ ᱵᱚᱱ ᱟᱵᱚ ᱫᱤᱥᱚᱢ ᱦᱚᱲ᱾ ᱫᱚᱠᱷᱚᱞ ᱟᱠᱟᱫ ᱛᱟᱦᱮᱱᱟᱠᱚ ᱡᱚᱱᱚᱢ ᱫᱤᱥᱚᱢ ᱛᱟᱵᱚᱱ, ᱢᱮᱨᱚᱢ ᱵᱷᱤᱰᱤ ᱵᱟᱨᱟᱠ ᱜᱮᱠᱚ ᱞᱮᱠᱷᱟ ᱧᱟᱢ ᱞᱮᱫ ᱵᱚᱱ᱾ ᱦᱚᱲ ᱦᱚᱲ ᱨᱮ ᱡᱟᱱᱟᱢ ᱚᱪᱚ ᱠᱟᱛᱮ ᱮᱯᱮᱨ ᱦᱮᱸᱰᱮᱡ, ᱥᱟᱹᱫᱷᱤᱱ ᱛᱟᱦᱮᱱ ᱨᱮᱸᱜᱮᱡ ᱛᱟᱵᱚᱱ ᱫᱷᱩᱨᱟᱹᱣ ᱞᱮᱱ ᱠᱚ ᱨᱮᱨᱮᱡ᱾ ᱜᱚᱲᱚ ᱜᱮᱠᱚ ᱛᱤᱸᱜᱩ ᱟᱠᱟᱱ ᱛᱟᱦᱮᱱ ᱟᱫᱚᱢ ᱦᱚᱲ᱾ ᱠᱤᱥᱟᱹᱬ ᱫᱷᱚᱢᱚᱠ ᱛᱮᱠᱚ ᱠᱟᱹᱵᱩᱞᱮᱫ ᱠᱚ ᱨᱮᱸᱜᱮᱡ ᱦᱚᱲ᱾ ᱯᱚᱨᱫᱮᱥᱤᱭᱟᱹ ᱠᱚᱣᱟᱜ ᱛᱟᱵᱮ ᱵᱟᱹᱵᱤᱱ ᱥᱟᱦᱟᱣ ᱞᱮᱫ, ᱜᱩᱞᱟᱹᱢ ᱛᱚᱱᱚᱞ ᱛᱚᱯᱟᱜ ᱞᱟᱹᱜᱤᱫ ᱫᱚᱵᱤᱱ ᱢᱩᱨᱩᱠ ᱞᱮᱫ, ᱫᱤᱥᱚᱢ ᱦᱚᱲ ᱵᱤᱱ ᱟᱹᱭᱩᱨ ᱞᱮᱫ ᱠᱚ ᱥᱟᱹᱫᱷᱤᱱᱚᱜ ᱞᱟᱹᱜᱤᱫ, ᱮᱵᱷᱮᱱ ᱵᱮᱨᱮᱫ ᱞᱮᱱ ᱠᱚ ᱡᱚᱛᱚ ᱫᱮᱭᱟ ᱠᱟᱛᱮ ᱡᱟᱹᱯᱤᱫ᱾ ᱟᱹᱵᱤᱱ ᱟᱹᱭᱩᱨ ᱛᱮᱠᱚ ᱞᱟᱦᱟ ᱞᱮᱱᱟ ᱫᱤᱥᱚᱢ ᱯᱷᱟᱹᱫ, ᱛᱤᱸᱜᱩ ᱫᱟᱨᱟᱢ ᱞᱮᱫ ᱠᱚᱣᱟ ᱠᱚ ᱤᱝᱨᱮᱡᱤ ᱨᱟᱡᱽ ᱯᱷᱟᱹᱫ᱾ ᱟᱭᱢᱟ ᱴᱷᱮᱱ ᱠᱚ ᱞᱟᱹᱲᱦᱟᱹᱭ ᱞᱮᱱᱟ ᱟᱹᱰᱤ ᱜᱷᱟᱴᱢᱟᱹᱨ, ᱫᱟᱜ ᱡᱟᱹᱲᱤ ᱞᱮᱠᱟ ᱧᱩᱨᱦᱟᱹ ᱞᱮᱱ ᱛᱟᱠᱚᱣᱟ ᱥᱟᱨ᱾ ᱜᱩᱞᱤ ᱵᱟᱹᱨᱩᱫ ᱴᱷᱮᱱ ᱫᱚ ᱢᱮᱱᱮᱠ ᱵᱟᱠᱚ ᱴᱟᱨᱦᱟᱣ ᱞᱮᱱ, ᱛᱤᱱᱟᱹᱜ ᱵᱩᱥᱟᱹᱜ ᱫᱤᱥᱚᱢ ᱦᱚᱲ ᱥᱩᱢᱟᱹᱨ ᱞᱮᱱ, ᱟᱞᱟᱝ ᱠᱮᱫ ᱛᱟᱹᱵᱤᱱ ᱡᱤᱣᱤ ᱫᱷᱚᱱ, ᱵᱤᱨ ᱵᱟᱱᱴᱟ ᱥᱤᱫᱩ ᱠᱟᱹᱱᱦᱩ ᱫᱤᱥᱚᱢ ᱜᱚ ᱦᱚᱯᱚᱱ᱾ ᱡᱟᱱᱟᱢ ᱫᱤᱥᱚᱢ ᱥᱟᱹᱫᱷᱤᱱ ᱚᱪᱚᱭ ᱨᱮᱵᱤᱱ ᱫᱟᱲᱮᱭᱮᱱ, ᱱᱟᱜᱟᱢ ᱨᱮ ᱛᱤᱨᱮ ᱡᱩᱜᱮ ᱧᱩᱛᱩᱢ ᱛᱟᱦᱮᱱ ᱛᱟᱹᱵᱤᱱ, ᱥᱚᱱᱚᱛ ᱡᱤᱭᱚᱱ ᱫᱟᱲᱮ ᱛᱟᱹᱵᱤᱱ ᱵᱟᱪᱚᱝ ᱛᱷᱟᱞᱮᱱ, ᱡᱚᱱᱚᱢ ᱫᱤᱥᱚᱢ ᱛᱟᱹᱵᱤᱱ ᱥᱟᱹᱫᱷᱤᱱ ᱛᱮᱦᱚᱸ ᱥᱟᱹᱫᱷᱤᱱᱮ᱾ ᱫᱮᱭᱟ ᱜᱤᱰᱤ ᱟᱠᱟᱫ ᱛᱟᱦᱮᱱᱟᱵᱤᱱ ᱡᱤᱣᱤ ᱵᱚᱛᱚᱨ, ᱢᱟᱨᱟᱝ ᱵᱩᱨᱩ ᱡᱟᱦᱮᱨ ᱮᱨᱟᱣᱟᱜ ᱧᱟᱢ ᱵᱤᱱ ᱵᱷᱚᱨ, ᱫᱤᱥᱚᱢ ᱫᱩᱞᱟᱹᱲ ᱯᱮᱨᱮᱡ ᱛᱟᱦᱮᱸ ᱠᱟᱱ ᱛᱟᱹᱵᱤᱱᱟ ᱢᱚᱱ, ᱟᱛᱟᱝ ᱛᱤᱧ ᱵᱤᱱ ᱱᱮᱦᱚᱨ ᱡᱚᱦᱟᱨ ᱵᱤᱨ ᱵᱟᱱᱴᱟ ᱦᱚᱯᱚᱱ᱾ ᱥᱟᱱᱟᱢ ᱠᱚᱜᱮ ᱵᱚᱱ ᱵᱟᱲᱟᱭᱟ ᱦᱩᱞ ᱢᱟᱦᱟ ᱨᱮᱱᱟᱜ ᱱᱚᱜᱼᱚᱭ ᱜᱟᱞᱚᱪ ᱢᱟᱱᱚᱛᱤᱭᱟᱹ ᱡᱚᱭᱚᱱᱛᱤ ᱢᱩᱨᱢᱩ ᱞᱟᱹᱭᱟᱫ ᱵᱚᱱ ᱜᱮᱭᱟᱭ᱾ ᱚᱱᱟᱛᱮ ᱟᱹᱰᱤ ᱫᱚ ᱵᱟᱝ ᱫᱚᱦᱲᱟ ᱠᱟᱛᱮ ᱥᱟᱱᱟᱢ ᱠᱚᱜᱮ ᱵᱚᱱ ᱵᱟᱲᱟᱭᱟ ᱦᱩᱞ ᱫᱚ ᱪᱮᱫ ᱞᱟᱹᱜᱤᱫ ᱦᱩᱭ ᱞᱮᱱᱟ᱾ ᱟᱵᱚᱣᱟᱜ ᱨᱚᱰᱚᱡ ᱠᱚᱪᱞᱚᱱ, ᱤᱝᱨᱮᱡᱽ ᱠᱚᱣᱟᱜ ᱨᱚᱰᱚᱡ ᱠᱚᱪᱞᱚᱱ ᱟᱵᱚ ᱛᱟᱞᱟᱨᱮ ᱱᱟᱦᱟᱪᱟᱨ ᱟᱹᱰᱤ ᱵᱟᱹᱲᱛᱤ ᱞᱮᱱᱛᱮ ᱵᱟᱹᱠᱤᱱ ᱥᱟᱦᱟᱣ ᱞᱮᱫᱼᱟ ᱥᱤᱫᱩ ᱠᱟᱹᱱᱦᱩ, ᱪᱟᱸᱫᱽ ᱵᱷᱟᱭᱨᱳ᱾ ᱵᱚᱭᱦᱟ ᱠᱚ ᱜᱚᱲᱚ ᱞᱟᱹᱜᱤᱫ ᱫᱚᱱ ᱠᱷᱟᱸᱡᱚ ᱞᱮᱱᱟ ᱠᱤᱱ ᱯᱷᱩᱞᱳ ᱡᱷᱟᱱᱚ᱾ ᱱᱩᱠᱤᱱ ᱦᱚᱸ ᱟᱵᱚᱨᱤᱱ ᱛᱤᱨᱞᱟᱹ ᱵᱤᱨ᱾ ᱟᱵᱚᱨᱤᱱ ᱥᱟᱱᱛᱟᱲ ᱦᱚᱯᱚᱱ ᱥᱟᱶ ᱥᱟᱶᱛᱮ ᱮᱴᱟᱜ ᱟᱹᱫᱤᱵᱟᱹᱥᱤ ᱡᱟᱹᱛ ᱨᱤᱱ ᱦᱚᱲ ᱦᱚᱸ ᱜᱚᱲᱚ ᱠᱚ ᱛᱤᱸᱜᱩ ᱞᱮᱱ ᱜᱮᱭᱟ᱾ ᱢᱮᱱᱠᱷᱟᱱ ᱜᱩᱞᱤ ᱵᱟᱹᱨᱩᱫ ᱥᱮᱸᱜᱮᱞ ᱴᱩᱴᱤ ᱥᱟᱢᱟᱝ ᱨᱮ ᱵᱟᱠᱚ ᱴᱟᱨᱦᱟᱣ ᱫᱟᱲᱮᱭᱟᱫᱼᱟ᱾ ᱟᱠᱚᱣᱟᱜ ᱡᱤᱭᱚᱱ ᱠᱚ ᱮᱢ ᱠᱮᱜᱼᱟ ᱟᱵᱚᱣᱟᱜ ᱫᱤᱥᱚᱢ ᱵᱟᱧᱪᱟᱣ ᱞᱟᱹᱜᱤᱫ, ᱟᱵᱚ ᱠᱚ ᱚᱣᱟᱨ ᱫᱩᱜ ᱞᱟᱹᱜᱤᱫ᱾ ᱢᱮᱱᱠᱷᱟᱱ ᱩᱠᱩᱨ ᱱᱤᱛ ᱩᱱᱠᱩᱣᱟᱜ ᱡᱤᱭᱚᱱ ᱪᱟᱞᱟᱣᱮᱱᱟ ᱟᱵᱚ ᱠᱚ ᱞᱟᱹᱜᱤᱫ ᱜᱮ, ᱢᱮᱱᱠᱷᱟᱱ ᱟᱵᱚ ᱫᱚ ᱩᱱᱠᱩ ᱩᱭᱦᱟᱹᱨ ᱛᱮ ᱱᱤᱛᱚᱜ ᱫᱷᱟᱹᱵᱤᱡ ᱪᱮᱫ ᱦᱚᱸ ᱵᱟᱵᱚᱱ ᱪᱮᱠᱟ ᱫᱟᱲᱮᱭᱟᱜ ᱠᱟᱱᱟ᱾ ᱚᱱᱟᱜᱮ ᱫᱩᱠ ᱨᱮᱱᱟᱜ ᱠᱟᱛᱷᱟ᱾ ᱩᱱᱠᱩᱣᱟᱜ ᱡᱤᱣᱤ ᱟᱞᱟᱭ ᱠᱷᱟᱹᱛᱤᱨ ᱟᱵᱚᱣᱟᱜ ᱢᱮᱫ ᱫᱟᱜ ᱡᱚᱨᱚᱜ ᱠᱟᱱᱟ ᱪᱮ ᱵᱟᱝᱟ, ᱚᱱᱟ ᱦᱚᱸ ᱦᱤᱫᱤᱡ ᱢᱮᱱᱟᱜᱼᱟ᱾ ᱪᱮᱫᱟᱜ ᱵᱟᱝᱢᱟ ᱱᱤᱛᱚᱜ ᱜᱮᱵᱚᱱ ᱟᱸᱡᱚᱢ ᱠᱮᱜᱼᱟ, ᱚᱠᱟᱨᱮ ᱪᱚᱝ ᱚᱨᱠᱮᱥᱴᱨᱟ, ᱚᱠᱟᱨᱮ ᱪᱚᱝ ᱮᱱᱮᱡ ᱥᱮᱨᱮᱧ, ᱚᱠᱟᱨᱮ ᱪᱚᱝ ᱰᱨᱟᱢᱟ ᱠᱚᱢᱯᱤᱴᱤᱥᱚᱱ ᱦᱩᱞ ᱢᱟᱦᱟ ᱧᱩᱛᱩᱢ ᱛᱮᱵᱚᱱ ᱠᱚᱨᱟᱣᱮᱜᱼᱟ᱾ ᱚᱱᱟ ᱫᱚ ᱟᱹᱰᱤ ᱵᱟᱹᱲᱤᱡ ᱜᱮ ᱦᱩᱭᱩᱜ ᱠᱟᱱᱟ᱾ ᱩᱱᱠᱩ ᱵᱚᱱ ᱩᱭᱦᱟᱹᱨ ᱠᱚᱢᱟ, ᱟᱵᱚᱨᱮᱱ ᱦᱚᱱ ᱜᱟᱬᱟ ᱵᱚᱱ ᱵᱟᱲᱟᱭ ᱦᱚᱪᱚ ᱠᱚᱢᱟ ᱪᱮᱫ ᱞᱟᱹᱜᱤᱫ ᱦᱩᱞ ᱦᱩᱭ ᱞᱮᱱᱟ, ᱩᱱᱠᱩ ᱥᱤᱫᱩ ᱠᱟᱹᱱᱦᱩ, ᱪᱟᱸᱫᱽ ᱵᱷᱟᱭᱨᱚ, ᱯᱷᱩᱞᱳ ᱡᱷᱟᱱᱚ ᱚᱠᱚᱭ ᱠᱚᱠᱚ ᱛᱟᱦᱮᱸ ᱠᱟᱱᱟ, ᱩᱱᱠᱩᱣᱟᱜ ᱫᱟᱲᱮ ᱪᱮᱫ ᱞᱮᱠᱟᱱᱟᱜ ᱛᱟᱦᱮᱸ ᱠᱟᱱᱟ, ᱪᱮᱫ ᱞᱮᱠᱟᱛᱮ ᱱᱩᱱᱟᱹᱜ ᱥᱟᱸᱜᱮ ᱦᱚᱲ ᱠᱚ ᱡᱟᱣᱨᱟ ᱞᱮᱫ ᱠᱚᱣᱟ ᱟᱨ ᱥᱟᱨᱡᱚᱢ ᱜᱤᱨᱟᱹᱛᱮ ᱜᱚᱴᱟ ᱫᱤᱥᱚᱢ ᱨᱤᱱ ᱦᱚᱲ ᱠᱚ ᱡᱟᱣᱨᱟ ᱞᱮᱱᱟ ᱵᱷᱚᱜᱽᱱᱟᱰᱤ ᱨᱮ, ᱚᱱᱟ ᱠᱚᱵᱚᱱ ᱞᱟᱹᱭ ᱟᱠᱚ ᱢᱟ᱾ ᱱᱤᱛ ᱨᱤᱱ ᱦᱚᱱ ᱜᱟᱬᱟ ᱵᱟᱠᱚ ᱵᱟᱲᱟᱭᱟ ᱦᱩᱞ ᱫᱚ ᱪᱮᱫ ᱠᱟᱱᱟ, ᱥᱤᱫᱩ ᱠᱟᱹᱱᱦᱩ ᱚᱠᱚᱭ ᱠᱟᱱᱟ ᱠᱚ, ᱪᱟᱸᱫᱽ ᱵᱷᱟᱭᱨᱚ ᱚᱠᱚᱭ ᱠᱟᱱᱟ ᱠᱚ, ᱵᱟᱵᱚᱱ ᱵᱟᱲᱟᱭ ᱦᱚᱪᱚ ᱫᱟᱲᱮᱭᱟᱠᱚ ᱠᱟᱱᱟ᱾ ᱚᱱᱟ ᱦᱚᱸ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱹᱰᱤ ᱜᱟᱱ ᱞᱟᱹᱭ ᱞᱮᱠᱟᱱᱟᱜ ᱢᱮᱱᱟᱜ ᱜᱮᱭᱟ᱾ ᱢᱤᱫ ᱥᱮᱫ ᱞᱮᱠᱟᱛᱮ ᱵᱷᱟᱨᱚᱛ ᱫᱤᱥᱚᱢ ᱫᱩᱜᱮ ᱞᱟᱹᱜᱤᱫ, ᱡᱟᱱᱟᱢ ᱟᱭᱳ ᱨᱟᱲᱟᱭ ᱞᱟᱹᱜᱤᱫ᱾ ᱟᱹᱵᱤᱱ ᱜᱮ ᱛᱚ ᱥᱤᱫᱩ ᱠᱟᱹᱱᱦᱩ, ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱦᱩ, ᱮᱵᱷᱮᱱ ᱠᱷᱮᱨᱣᱟᱲ ᱵᱤᱨ᱾ ᱮᱵᱷᱮᱱ ᱟᱲᱟᱝ ᱛᱟᱨᱠᱚᱭᱮᱱᱟ, ᱵᱷᱟᱨᱚᱛ ᱵᱟᱥᱤ ᱠᱚ ᱮᱵᱷᱮᱱᱮᱱᱟ᱾ ᱟᱹᱵᱤᱱ ᱜᱮ ᱛᱚ ᱥᱤᱫᱩ ᱠᱟᱹᱱᱦᱩ, ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱩ ᱠᱟᱹᱱᱦᱩ, ᱮᱵᱷᱮᱱ ᱠᱷᱮᱨᱣᱟᱲ ᱵᱤᱨ᱾ ᱵᱤᱨ ᱢᱟᱭᱟᱢ ᱵᱤᱱ ᱥᱟᱨᱥᱟ ᱠᱮᱫᱟ, ᱵᱟᱹᱭᱨᱤ ᱛᱩᱞᱩᱡ ᱵᱤᱱ ᱛᱩᱯᱩᱫ ᱮᱱᱟ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱪᱷᱩᱴᱟᱹᱣ ᱮᱱᱟ ᱵᱤᱱ ᱯᱷᱩᱨᱜᱟᱹᱞ ᱨᱮᱱᱟᱜ ᱢᱟᱭᱟᱝ ᱜᱮᱞᱮ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱛᱤᱨᱩᱵ ᱮᱱᱟ ᱵᱟᱹᱭᱨᱤ ᱫᱟᱲᱮ, ᱪᱟᱞᱟᱫ ᱵᱚᱱᱟ ᱠᱚ ᱫᱤᱥᱚᱢ ᱛᱟᱵᱚᱱ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱟᱹᱵᱤᱱ ᱜᱮ ᱛᱚ ᱥᱤᱫᱚ ᱠᱟᱹᱱᱦᱩ ᱮᱵᱷᱮᱱ ᱠᱷᱮᱨᱣᱟᱲ ᱵᱤᱨ᱾ ᱚᱱᱟᱛᱮ ᱢᱮᱱ ᱥᱟᱱᱟᱧᱟ, ᱰᱷᱮᱨ ᱠᱟᱭ ᱛᱮᱫᱚ ᱟᱵᱚ ᱛᱤᱨᱞᱟᱹ ᱠᱚᱦᱚᱸ ᱱᱤᱛᱚᱜ ᱫᱚ ᱠᱚᱲᱟ ᱦᱚᱯᱚᱱ ᱥᱟᱶ ᱥᱟᱶ ᱛᱮᱜᱮ ᱡᱟᱸᱜᱟ ᱵᱚᱱ ᱞᱟᱯᱷᱟᱭᱮᱫ ᱠᱟᱱᱟ᱾ ᱟᱵᱚᱭᱤᱡ ᱢᱮᱰᱟᱢ ᱢᱟᱦᱟᱢᱚᱦᱤᱢ ᱨᱟᱥᱴᱨᱚᱯᱚᱛᱤ ᱦᱚᱸ ᱢᱤᱫ ᱛᱤᱨᱞᱟᱹ ᱠᱟᱱ ᱜᱮᱭᱟᱭ, ᱥᱟᱱᱛᱟᱲ ᱛᱤᱨᱞᱟᱹ᱾ ᱟᱵᱚᱣᱟᱜ ᱵᱷᱟᱨᱟ ᱢᱮᱱᱟᱜᱼᱟ ᱨᱟᱡᱽ ᱪᱟᱞᱟᱣ ᱨᱮ, ᱟᱹᱰᱤᱜᱟᱱ ᱚᱱᱠᱟᱱ ᱯᱚᱫᱽ ᱠᱚᱨᱮ ᱟᱵᱚᱨᱮᱱ ᱛᱤᱨᱞᱟᱹ ᱠᱚᱦᱚᱸ ᱠᱚ ᱥᱮᱴᱮᱨ ᱟᱠᱟᱱᱟ᱾ ᱚᱱᱟᱛᱮ ᱢᱮᱱ ᱥᱟᱱᱟᱧᱟ, ᱟᱲᱟᱜᱽ ᱢᱮ, ᱚᱨ ᱢᱮ, ᱯᱟᱥᱱᱟᱣ ᱢᱮ, ᱥᱟᱢᱴᱟᱣ ᱢᱮ ᱟᱢ ᱠᱩᱥᱤ ᱠᱟᱛᱮ᱾ ᱟᱢ ᱜᱮᱢ ᱩᱰᱟᱹᱣ ᱨᱟᱠᱟᱵ ᱮᱱᱟ ᱥᱮᱨᱢᱟ ᱞᱟᱯᱷᱟᱝ ᱚᱣᱟᱝ ᱨᱮ᱾ ᱦᱮᱢᱟᱞ ᱵᱩᱨᱩ ᱟᱨᱮᱞ ᱨᱟᱜᱟ ᱪᱮᱛᱟᱱ ᱪᱚᱰᱟᱜ ᱨᱮ᱾ ᱦᱮ ᱛᱤᱨᱞᱟᱹ, ᱟᱢ ᱜᱮᱢ ᱟᱸᱫᱳᱲ ᱞᱮᱫᱟ ᱥᱟᱱᱛᱟᱲ ᱯᱟᱨᱜᱟᱱᱟ ᱨᱮ ᱦᱩᱞᱥᱟᱹᱭ ᱟᱱᱟᱫᱚᱲ, ᱯᱷᱩᱞᱳ ᱡᱷᱟᱱᱚ ᱱᱟᱥᱚ ᱯᱟᱭᱚ, ᱟᱢ ᱜᱮᱢ ᱛᱟᱦᱮᱸ ᱠᱟᱱᱟ ᱵᱤᱨ ᱵᱟᱭᱟᱨ᱾ ᱱᱚᱣᱟ ᱠᱚᱫᱚ ᱪᱮᱫ ᱠᱟᱱ? ᱱᱚᱣᱟ ᱠᱚᱢ ᱟᱞᱟᱭ ᱫᱟᱲᱮ ᱫᱚᱲ ᱛᱮᱜᱮ᱾ ᱟᱞᱟᱭ ᱫᱚ ᱛᱮᱛᱟᱝ ᱫᱚ ᱵᱟᱝ ᱠᱟᱱᱟ, ᱟᱞᱟᱭ ᱫᱚ ᱚᱨᱥᱚᱝ ᱛᱮ ᱮᱦᱚᱵ ᱟᱠᱟᱱᱟ᱾ ᱡᱟᱦᱟᱸᱭᱟᱜ ᱚᱨᱥᱚᱝ ᱵᱟᱢ ᱧᱟᱢ ᱞᱮᱠᱷᱟᱱ ᱪᱮᱠᱟᱢ ᱟᱞᱟᱭᱟ? ᱚᱨᱥᱚᱝ ᱫᱚ ᱡᱟᱱᱟᱢ ᱟᱠᱟᱱᱟ ᱢᱩᱠᱨᱩᱲ ᱠᱷᱚᱱ᱾ ᱡᱩᱫᱤ ᱡᱟᱦᱟᱱ ᱠᱟᱹᱢᱤ ᱞᱟᱹᱜᱤᱫ ᱮᱢ ᱢᱩᱠᱨᱩᱲ ᱠᱮᱫ ᱠᱷᱟᱱ, ᱯᱩᱨᱟᱹᱣ ᱞᱟᱹᱜᱤᱫ ᱢᱚᱱᱮ ᱡᱤᱣᱤ ᱡᱚᱛᱚᱣᱟᱜ ᱮᱢ ᱟᱞᱟᱭᱟ᱾ ᱦᱮ ᱛᱤᱨᱞᱟᱹ, ᱟᱢ ᱫᱚ ᱫᱟᱲᱮ ᱵᱮᱱᱟᱜ ᱢᱮ, ᱟᱢ ᱫᱚ ᱢᱟᱨᱥᱟᱞ ᱵᱮᱱᱟᱜ ᱢᱮ, ᱟᱢ ᱫᱚ ᱛᱟᱨᱟᱥ ᱵᱮᱱᱟᱜ ᱢᱮ, ᱟᱢᱟᱜ ᱚᱱᱛᱚᱨ ᱢᱚᱱᱮ ᱮᱵᱷᱮᱱᱮᱢ, ᱟᱢ ᱫᱚ ᱟᱢ ᱛᱮᱜᱮ ᱪᱮᱴᱠᱟᱨᱚᱜ ᱦᱩᱭᱩᱜ ᱛᱟᱢᱟ, ᱟᱢ ᱛᱮᱜᱮ ᱞᱟᱦᱟᱜ ᱦᱩᱭᱩᱜ ᱛᱟᱢᱟ᱾ ᱥᱟᱶᱛᱟ ᱟᱹᱭᱩᱨ ᱞᱟᱹᱜᱤᱫ ᱫᱚ ᱦᱚᱲᱟᱜ ᱚᱱᱛᱚᱨ ᱢᱚᱱᱮ ᱛᱩᱱᱩᱢ ᱢᱮ, ᱫᱩᱠ ᱫᱟᱹᱱᱫᱤ ᱨᱮ ᱥᱟᱱᱟᱢ ᱦᱚᱲ ᱜᱚᱲᱚ ᱟᱠᱚ ᱢᱮ, ᱟᱨ ᱥᱟᱱᱟᱢ ᱦᱚᱲᱟᱜ ᱩᱭᱦᱟᱹᱨ ᱟᱸᱥ ᱠᱩᱠᱢᱩ ᱥᱟᱶᱛᱟ ᱥᱟᱢᱟᱝ ᱨᱮ ᱥᱚᱫᱚᱨ ᱢᱮ, ᱛᱚᱵᱮ ᱮᱱᱟᱝ ᱟᱢᱟᱜ ᱠᱩᱠᱢᱩ ᱛᱟᱢᱮᱢ ᱥᱟᱹᱨᱤ ᱫᱟᱲᱮᱭᱟᱜᱼᱟ᱾ ᱡᱤᱛᱠᱟᱹᱨᱚᱜ ᱞᱟᱹᱜᱤᱫ ᱫᱚ ᱡᱤᱭᱚᱱ ᱨᱮ ᱪᱷᱩᱴᱟᱹᱣ ᱟᱠᱟ ᱜᱮ ᱛᱟᱦᱮᱱ ᱢᱮ, ᱠᱟᱹᱢᱤ ᱢᱮ, ᱢᱮᱱᱠᱷᱟᱱ ᱢᱚᱱᱮ ᱞᱟᱜᱟᱣ ᱠᱟᱛᱮ ᱠᱟᱹᱢᱤ ᱢᱮ᱾ ᱟᱢ ᱴᱷᱮᱱ ᱥᱟᱦᱟᱣ ᱫᱟᱲᱮ ᱢᱮᱱᱟᱜ, ᱟᱢ ᱴᱷᱮᱱ ᱟᱞᱟᱭ ᱫᱟᱲᱮ ᱢᱮᱱᱟᱜ, ᱥᱟᱹᱨᱤ ᱠᱟᱛᱷᱟ ᱫᱚ ᱚᱦᱚᱜᱮ ᱩᱠᱩᱱᱟ᱾ ᱠᱟᱜᱚᱡᱽ ᱨᱮᱱᱟᱜ ᱚᱱᱟ ᱵᱟᱦᱟ ᱟᱹᱰᱤ ᱛᱮᱫ ᱢᱚᱡᱽ ᱜᱮ ᱧᱮᱞᱚᱜ ᱨᱮᱦᱚᱸ, ᱚᱱᱟᱨᱮ ᱚᱱᱟ ᱥᱚᱸᱫᱷᱟᱲ ᱥᱚ ᱫᱚ ᱚᱠᱟ ᱠᱷᱚᱱᱮᱢ ᱟᱹᱜᱩᱭᱟ? ᱱᱚᱣᱟ ᱥᱟᱹᱨᱤ ᱠᱟᱛᱷᱟ ᱨᱮ ᱯᱟᱹᱛᱭᱟᱹᱣ ᱛᱮᱜᱮ ᱦᱩᱭᱩᱜᱼᱟ᱾ ᱯᱟᱹᱛᱭᱟᱹᱣ ᱫᱚᱦᱚ ᱥᱟᱱᱟᱢ ᱠᱷᱟᱱ ᱩᱱᱤ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱥᱤᱨᱡᱚᱱ ᱟᱠᱟᱫ ᱢᱮᱭᱟ᱾ ᱟᱢᱤᱡ ᱪᱷᱟᱛᱟ ᱫᱟᱨᱮ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱩᱢᱩᱞ ᱟᱠᱟᱫ ᱢᱮᱭᱟ᱾ ᱡᱟᱱᱟᱢ ᱟᱭᱳ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱡᱟᱱᱟᱢ ᱟᱠᱟᱫ ᱢᱮᱭᱟ᱾ ᱡᱟᱱᱟᱢ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢᱮ ᱩᱢᱩᱞ ᱟᱠᱟᱫ ᱢᱮᱭᱟ, ᱪᱮᱨᱮᱡ ᱦᱟᱨᱟ ᱟᱠᱟᱫ ᱢᱮᱭᱟᱭ᱾ ᱦᱟᱱᱦᱟᱨ ᱟᱭᱳ, ᱦᱚᱧᱦᱟᱨ ᱵᱟᱵᱟ ᱴᱷᱮᱱ ᱯᱟᱹᱛᱭᱟᱹᱣ ᱫᱚᱦᱚᱭ ᱢᱮ, ᱡᱟᱦᱟᱸᱭ ᱫᱚ ᱟᱢ ᱠᱤᱱ ᱟᱯᱱᱟᱨ ᱟᱠᱟᱫ ᱢᱮᱭᱟ᱾ ᱟᱢ ᱟᱢ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱱᱤᱛ ᱫᱚ ᱥᱟᱱᱟᱢ ᱠᱟᱹᱢᱤ ᱨᱮ ᱟᱵᱚᱣᱟᱜ ᱪᱷᱩᱴᱟᱹᱣ, ᱟᱵᱚᱣᱟᱜ ᱜᱚᱲᱚ ᱵᱟᱝᱠᱷᱟᱱ ᱠᱟᱹᱢᱤ ᱦᱚᱸ ᱵᱟᱭ ᱥᱟᱹᱛᱚᱜᱼᱟ᱾ ᱥᱟᱱᱟᱢ ᱠᱟᱹᱢᱤ ᱨᱮ ᱜᱟᱫᱮᱞ ᱜᱟᱫᱮᱞ ᱵᱚᱱ ᱦᱤᱡᱩᱜ ᱢᱟ, ᱥᱟᱶᱛᱟ ᱠᱟᱹᱢᱤ ᱨᱮ, ᱥᱟᱶᱦᱮᱫ ᱠᱟᱹᱢᱤ ᱨᱮ, ᱞᱟᱠᱪᱟᱨ ᱠᱟᱹᱢᱤ ᱨᱮ, ᱫᱷᱚᱨᱚᱢ ᱠᱟᱹᱢᱤ ᱨᱮ᱾ ᱦᱮ ᱛᱤᱨᱞᱟᱹ, ᱱᱤᱛ ᱫᱚ ᱟᱢ ᱟᱢ ᱛᱮᱜᱮ ᱵᱚᱫᱚᱞᱚᱜ ᱢᱮ, ᱟᱢᱟᱜ ᱪᱤᱛᱟᱹᱨ ᱛᱟᱢ ᱵᱚᱫᱚᱞ ᱢᱮ, ᱟᱢᱨᱤᱱ ᱦᱚᱱ ᱦᱚᱯᱚᱱ ᱛᱟᱢ ᱜᱚᱭᱚᱱ ᱠᱚᱢ ᱥᱟᱶᱦᱮᱫ ᱜᱟᱰᱟ ᱥᱮᱱ᱾ ᱟᱞᱟᱭᱚᱜ ᱢᱮ, ᱟᱞᱟᱭᱚᱜ ᱢᱮ ᱥᱟᱶᱛᱟ ᱞᱟᱹᱜᱤᱫ, ᱟᱞᱟᱭᱚᱜ ᱢᱮ ᱥᱟᱶᱦᱮᱫ ᱞᱟᱹᱜᱤᱫ, ᱥᱟᱶᱛᱟ ᱥᱚᱠᱲᱟ ᱨᱮ ᱟᱬᱜᱚ ᱠᱟᱛᱮ ᱥᱟᱶᱦᱮᱫ ᱜᱟᱰᱟ ᱨᱮ ᱞᱤᱸᱜᱤᱱ ᱢᱮ, ᱛᱚᱵᱮ ᱮᱱᱟᱝ ᱛᱮᱛᱟᱝ ᱢᱟᱨᱛᱚᱠᱚᱜᱼᱟ, ᱥᱩᱠ ᱪᱟᱢᱯᱮᱞᱚᱜᱼᱟ ᱟᱨ ᱨᱟᱹᱥᱠᱟᱹ ᱥᱟᱨᱥᱟᱣᱜᱼᱟ᱾ ᱪᱮᱫ ᱞᱮᱠᱟ ᱞᱤᱸᱜᱤᱱ ᱢᱩᱰᱩ ᱫᱟᱜ ᱟᱡ ᱟᱡ ᱛᱮᱜᱮ ᱦᱚᱨᱮ ᱵᱮᱱᱟᱣᱟ, ᱚᱱᱠᱟ ᱜᱮ ᱟᱢ ᱦᱚᱸ ᱟᱢ ᱛᱮᱜᱮ ᱦᱚᱨ ᱵᱮᱱᱟᱣ ᱡᱚᱝ ᱢᱮ᱾ ᱥᱟᱱᱟᱢ ᱠᱚᱜᱮ ᱵᱚᱱ ᱵᱟᱲᱟᱭᱟ, ᱜᱟᱯᱟ ᱫᱚ ᱦᱩᱞ ᱢᱟᱦᱟ᱾ ᱟᱹᱰᱤ ᱱᱤᱨᱟᱹᱭ ᱛᱮ, ᱟᱹᱰᱤ ᱱᱤᱨᱚᱲ ᱛᱮ ᱦᱩᱞ ᱢᱟᱦᱟ ᱵᱚᱱ ᱢᱟᱱᱟᱣ ᱵᱟᱛᱟᱣ ᱢᱟ᱾ ᱩᱱᱠᱩ ᱵᱤᱨᱫᱟᱹᱨ ᱠᱚ ᱡᱟᱦᱟᱸᱭ ᱫᱚ ᱟᱵᱚ ᱠᱷᱟᱹᱛᱤᱨ ᱢᱟᱭᱟᱝ ᱠᱚ ᱞᱤᱸᱜᱤ ᱟᱠᱟᱜᱼᱟ, ᱟᱵᱚ ᱠᱷᱟᱹᱛᱤᱨ ᱡᱤᱭᱚᱱ ᱠᱚ ᱮᱢ ᱟᱠᱟᱜᱼᱟ, ᱩᱱᱠᱩ ᱵᱚᱱ ᱩᱭᱦᱟᱹᱨ ᱠᱚᱢᱟ, ᱦᱚᱢᱚᱨ ᱟᱸᱡᱽᱞᱮ ᱵᱚᱱ ᱪᱟᱞ ᱟᱠᱚ ᱢᱟ, ᱟᱵᱚᱨᱮᱱ ᱦᱚᱱ ᱜᱟᱬᱟ ᱠᱚᱦᱚᱸ ᱚᱱᱟ ᱨᱮᱵᱚᱱ ᱥᱮᱞᱮᱫ ᱠᱚᱢᱟ᱾ ᱟᱵᱚᱨᱮᱱ ᱡᱩᱣᱟᱹᱱ ᱠᱚᱴᱷᱮᱱ ᱜᱮ ᱦᱤᱡᱩᱜ ᱠᱟᱱ ᱟᱜᱟᱢ ᱫᱤᱱ ᱨᱮᱱᱟᱜ ᱵᱷᱟᱹᱨᱭᱟᱹ ᱢᱮᱱᱟᱜᱼᱟ᱾ ᱩᱱᱠᱩ ᱠᱚᱣᱟᱜ ᱛᱟᱨᱮᱱ ᱱᱤᱛᱚᱜ ᱠᱷᱚᱱ ᱜᱮ ᱠᱮᱴᱮᱡᱟᱵᱚᱱ, ᱛᱚᱵᱮ ᱮᱱᱟᱝ ᱟᱵᱚᱣᱟᱜ ᱱᱚᱣᱟ ᱫᱟᱹᱭᱠᱟᱹ ᱠᱚ ᱦᱟᱛᱟᱣ ᱫᱟᱲᱮᱭᱟᱜᱼᱟ᱾ ᱚᱱᱮ ᱢᱮᱱ ᱜᱟᱱᱚᱜᱼᱟ, ᱛᱟᱲᱟᱢᱟᱵᱚᱱ ᱵᱚᱭᱦᱟ, ᱞᱚᱜᱚᱱ ᱛᱟᱲᱟᱢᱟᱵᱚᱱ, ᱚᱱᱟ ᱥᱮᱴᱮᱨᱚᱜ ᱴᱷᱟᱶ ᱟᱹᱰᱤ ᱥᱟᱺᱜᱤᱧ ᱨᱮᱫᱚ ᱵᱟᱹᱱᱩᱜ ᱟᱱᱟᱝ᱾ ᱩᱭᱦᱟᱹᱨ ᱢᱟᱵᱚᱱ ᱵᱚᱭᱦᱟ, ᱢᱟᱭᱟᱝ ᱠᱚ ᱞᱤᱸᱜᱤ ᱞᱮᱫ ᱡᱟᱱᱟᱢ ᱫᱤᱥᱚᱢ ᱯᱷᱩᱨᱜᱟᱹᱞ ᱞᱟᱹᱜᱤᱫ ᱛᱮ᱾ ᱠᱚᱭᱚᱜ ᱨᱩᱣᱟᱹᱲᱟᱵᱚᱱ ᱚᱱᱮ ᱵᱤᱨᱫᱟᱹ ᱠᱚᱣᱟᱜ ᱡᱟᱸᱜᱟ ᱯᱟᱸᱡᱟ ᱱᱤᱛ ᱦᱚᱸ ᱡᱷᱟᱞᱠᱟᱜ ᱠᱟᱱᱟ ᱱᱚᱣᱟ ᱫᱷᱟᱹᱨᱛᱤ ᱨᱮ᱾ ᱛᱟᱲᱟᱢᱟᱵᱚᱱ ᱵᱚᱭᱦᱟ, ᱵᱟᱵᱚᱱ ᱛᱤᱸᱜᱩᱱᱟ, ᱪᱮᱫᱟᱜ ᱟᱹᱲᱤᱥ ᱠᱟᱹᱦᱤᱥ ᱢᱚᱱᱮ ᱨᱮᱵᱚᱱ ᱟᱹᱜᱩᱭ? ᱛᱤ ᱡᱟᱸᱜᱟ ᱛᱮᱵᱚᱱ ᱰᱟᱴ ᱢᱚᱱᱮ ᱡᱤᱣᱤ ᱨᱮ ᱱᱤᱯᱷᱚᱴ, ᱚᱱᱮ ᱵᱚᱱ ᱥᱮᱴᱮᱨ ᱠᱮᱫᱟ ᱱᱚᱣᱟ ᱯᱟᱨᱚᱢ ᱞᱮᱱᱠᱷᱟᱱ᱾ ᱚᱱᱮ ᱩᱱᱠᱩ ᱵᱤᱨ ᱵᱤᱨᱫᱟᱹᱨ ᱠᱚᱣᱟᱜ ᱯᱩᱱᱟᱹᱭ ᱛᱷᱟᱱ, ᱛᱮᱨᱫᱮᱡ ᱢᱟᱨᱥᱟᱞ ᱟᱠᱟᱱ ᱰᱤᱜᱽ ᱰᱤᱜᱽ, ᱤᱠᱲᱩᱢ ᱜᱚᱰ ᱡᱚᱦᱟᱨ ᱠᱟᱛᱮ ᱱᱮᱦᱚᱨᱟᱵᱚᱱ, ᱠᱚᱭ ᱡᱚᱝ ᱢᱟᱵᱚᱱ ᱟᱵᱚ ᱦᱚᱸ ᱚᱱᱠᱟᱱ ᱫᱟᱲᱮ, ᱡᱮᱢᱚᱱ ᱟᱠᱚ ᱞᱮᱠᱟ ᱛᱤᱸᱜᱩ ᱠᱮᱴᱮᱡ ᱠᱟᱛᱮ ᱵᱚᱱ ᱨᱚᱯᱷᱟ ᱫᱩᱜ ᱫᱟᱲᱮ ᱨᱩᱣᱟᱹᱲᱚᱜ ᱢᱟ ᱥᱟᱱᱟᱢ ᱮᱴᱠᱮᱴᱚᱬᱮ ᱠᱷᱚᱱ᱾ ᱩᱱᱠᱩ ᱞᱟᱹᱜᱤᱫ ᱢᱤᱫ ᱚᱱᱚᱬᱦᱮ ᱞᱮᱠᱟᱛᱮ ᱞᱟᱹᱭ ᱥᱟᱱᱟᱧᱟ, ᱡᱩᱣᱟᱹᱱ ᱵᱤᱨ ᱠᱟᱨ᱾ ᱫᱤᱥᱟᱹᱭ ᱢᱮ ᱥᱟᱨᱵᱷᱟᱨ, ᱥᱟᱵ ᱠᱟᱛᱮ ᱠᱟᱹᱯᱤ ᱟᱜᱼᱥᱟᱨ, ᱟᱞᱚᱢ ᱛᱟᱦᱮᱱ ᱛᱤᱸᱜᱩ ᱛᱷᱤᱨ ᱛᱷᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱮᱛᱚᱦᱚᱵ ᱨᱤᱱ ᱟᱢ ᱫᱚ ᱪᱮᱨᱟᱞᱤ, ᱫᱷᱟᱹᱨᱛᱤ ᱨᱟᱪᱟᱨᱮ ᱟᱢᱜᱮ ᱡᱷᱟᱞᱠᱟᱜ ᱥᱳᱱᱟᱞᱤ᱾ ᱫᱟᱨᱮ ᱫᱟᱱᱟᱝ ᱨᱮ ᱟᱢᱜᱮ ᱥᱟᱸᱜᱮ ᱠᱩᱭᱞᱤ, ᱫᱷᱟᱹᱨᱛᱤ ᱨᱮᱱ ᱟᱢᱜᱮ ᱟᱹᱜᱤᱞ ᱵᱟᱫᱚᱞᱤ᱾ ᱟᱞᱚᱢ ᱛᱟᱦᱮᱱ ᱛᱮᱦᱮᱧ ᱡᱟᱹᱯᱤᱫ ᱞᱮᱴᱷᱮᱨ, ᱟᱢ ᱫᱚ ᱱᱤᱛ ᱦᱚᱸ ᱢᱮᱱᱟᱢ ᱪᱮᱫᱟᱜ ᱮᱴᱷᱮᱨ? ᱛᱟᱲᱟᱢ ᱛᱟᱲᱟᱢ ᱢᱮ ᱯᱷᱩᱨᱜᱟᱹᱞ ᱵᱤᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱟᱹᱫᱤᱢ ᱜᱟᱲ ᱨᱤᱱᱤᱡ ᱟᱢ ᱫᱚ ᱵᱤᱨᱠᱩᱞ, ᱟᱨᱦᱚᱸ ᱟᱸᱫᱳᱲ ᱢᱮ ᱥᱮᱫᱟᱭ ᱵᱟᱜᱟᱦᱩᱞ, ᱞᱮᱵᱮᱫ ᱫᱷᱟᱥᱟᱣ ᱢᱮ ᱵᱟᱹᱭᱨᱤ ᱵᱟᱠᱩᱞ, ᱨᱚᱯᱷᱟ ᱨᱩᱣᱟᱹᱲ ᱢᱮ ᱟᱭᱳ ᱟᱧᱪᱟᱨ ᱩᱢᱩᱞ᱾ ᱠᱟᱢ ᱥᱟᱶᱟᱭ ᱢᱮ ᱫᱮᱞᱟᱝ ᱦᱚᱭᱛᱮ ᱥᱟᱫᱚᱢ, ᱪᱩᱯᱩᱫ ᱩᱨᱤᱡ ᱢᱮ ᱡᱷᱤᱱ ᱞᱟᱜᱟᱢ, ᱦᱟᱞᱟᱝ ᱨᱩᱣᱟᱹᱲ ᱢᱮ ᱥᱟᱶᱦᱮᱫ ᱥᱟᱯᱟᱨᱚᱢ, ᱟᱞᱚᱢ ᱛᱤᱸᱜᱩᱱ ᱜᱷᱟᱹᱲᱤᱠ ᱚᱠᱛᱚ ᱯᱚᱞᱚᱢ᱾ ᱟᱲᱟᱜᱽ ᱢᱮ ᱟᱢᱟᱜ ᱥᱮᱸᱜᱮᱞ ᱥᱟᱨ, ᱴᱷᱮᱞᱟᱣ ᱢᱮ ᱟᱢᱟᱜ ᱞᱟᱥᱮᱨ ᱠᱟᱹᱯᱤᱫᱷᱟᱨ, ᱮᱵᱷᱮᱱ ᱠᱚᱢ ᱟᱢᱨᱤᱱ ᱵᱚᱭᱦᱟ ᱵᱤᱨᱫᱟᱹᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱧᱮᱞᱚᱜ ᱠᱟᱱ ᱜᱟᱰᱟ ᱫᱟᱜ ᱨᱮᱱᱟᱜ ᱪᱮᱦᱮᱞ ᱪᱮᱯᱮᱞ, ᱩᱡᱟᱹᱲᱚᱜ ᱠᱟᱱ ᱡᱟᱦᱮᱨ ᱛᱷᱟᱱ ᱨᱮᱱᱟᱜ ᱥᱩᱥᱟᱹᱨ ᱛᱚᱱᱚᱞ, ᱵᱟᱧᱪᱟᱣ ᱢᱮ ᱟᱭᱳ ᱟᱲᱟᱝ ᱟᱨ ᱥᱟᱶᱦᱮᱫ ᱚᱱᱚᱞ, ᱥᱟᱹᱜᱩᱱ ᱫᱟᱨᱟᱢᱚᱜ ᱢᱮ ᱡᱩᱢᱤᱫ ᱟᱹᱠᱤᱞ ᱛᱚᱯᱚᱞ᱾ ᱢᱮᱱᱟᱜ ᱠᱚᱣᱟ ᱟᱢᱨᱤᱱ ᱟᱭᱳ ᱢᱤᱥᱨᱟ, ᱵᱟᱹᱭᱨᱤ ᱜᱚᱵᱚᱞ ᱨᱮ ᱦᱟᱭ ᱪᱮᱯᱮᱡ ᱪᱟᱨᱟ, ᱞᱚᱜᱚᱱ ᱟᱲᱟᱜᱽ ᱢᱮ ᱥᱟᱸᱜᱷᱟᱨ ᱜᱤᱨᱟᱹ, ᱨᱟᱹᱯᱩᱫ ᱟᱛᱟᱨ ᱢᱮ ᱵᱟᱹᱭᱨᱤ ᱰᱮᱨᱟ᱾ ᱡᱮᱢᱚᱱ ᱰᱤᱰᱤᱱ ᱵᱤᱥᱟᱱ ᱟᱭᱟᱝ, ᱟᱢ ᱨᱮ ᱞᱤᱸᱜᱤᱱ ᱠᱟᱱᱟ ᱞᱚᱞᱚ ᱢᱟᱭᱟᱝ, ᱟᱞᱚᱢ ᱛᱮᱨᱟᱝ ᱠᱷᱟᱹᱞᱤ ᱥᱟᱨ ᱠᱷᱚᱭᱟᱝ, ᱨᱚᱯᱷᱟᱭ ᱢᱮ ᱟᱹᱜᱤᱞ ᱟᱹᱫᱤᱢ ᱢᱟᱭᱟᱝ᱾ ᱥᱟᱢᱟᱝ ᱨᱮ ᱛᱟᱦᱮᱸ ᱠᱚᱜᱼᱟ ᱵᱩᱨᱩ ᱫᱷᱤᱨᱤ ᱜᱟᱲ, ᱨᱟᱹᱯᱩᱫ ᱞᱟᱸᱫᱩᱲ ᱢᱮ ᱨᱟᱲ ᱨᱟᱲ, ᱜᱟᱰᱟ ᱫᱟᱜ ᱚᱱᱮ ᱞᱤᱸᱜᱤᱱ ᱠᱷᱟᱲ ᱠᱷᱟᱲ, ᱞᱟᱦᱟᱜ ᱮ ᱢᱮᱛᱟᱢ ᱠᱟᱱᱟ ᱛᱚᱸᱜᱮ ᱞᱤᱸᱜᱤᱱ ᱞᱮᱛᱟᱲ᱾ ᱟᱢ ᱫᱚ ᱡᱩᱣᱟᱹᱱ ᱵᱤᱨ, ᱡᱤᱛᱠᱟᱹᱨ ᱵᱤᱨ, ᱤᱠᱷᱟᱹᱱ ᱛᱟᱦᱮᱱ ᱢᱮ ᱟᱹᱰᱤ ᱪᱮᱴᱠᱟᱨ, ᱟᱹᱜᱤᱞ ᱨᱤᱱᱤᱡ ᱟᱢ ᱜᱮ ᱨᱩᱯᱮᱜᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ, ᱡᱩᱣᱟᱹᱱ ᱵᱤᱨ ᱛᱟᱦᱮᱱ ᱢᱮ ᱪᱮᱴᱠᱟᱨ᱾ ᱥᱟᱱᱟᱢ ᱠᱚᱜᱮ ᱡᱚᱦᱟᱨ᱾ ᱟᱹᱰᱤ ᱱᱟᱯᱟᱭ, ᱟᱭᱟᱜ ᱚᱱᱚᱬᱦᱮ ᱛᱟᱞᱟᱛᱮ ᱛᱷᱩᱛᱤ ᱦᱚᱸ ᱟᱹᱰᱤ ᱱᱟᱯᱟᱭ ᱟᱸᱡᱚᱢᱟᱜ ᱵᱚᱱᱟ ᱢᱟᱱᱚᱛᱟᱱᱤ ᱡᱚᱵᱟ ᱢᱩᱨᱢᱩ᱾ ᱢᱤᱫᱴᱮᱱ ᱠᱟᱛᱷᱟ, ᱚᱱᱟ ᱫᱚ ᱦᱩᱭᱩᱜ ᱠᱟᱱᱟ ᱡᱮ ᱱᱩᱠᱤᱱ ᱥᱤᱫᱩ ᱠᱟᱹᱱᱦᱩ ᱪᱟᱸᱫᱽ ᱵᱷᱟᱭᱨᱳ, ᱱᱩᱠᱩ ᱥᱤᱫᱩ ᱠᱟᱹᱱᱦᱩ ᱪᱟᱸᱫᱽ ᱵᱷᱟᱭᱨᱳ ᱥᱮ ᱯᱷᱩᱞᱳ ᱡᱷᱟᱱᱳ ᱪᱮᱫᱟᱜ ᱤᱝᱨᱮᱡᱽ ᱥᱟᱛᱮᱜ ᱠᱚ ᱞᱟᱹᱲᱦᱟᱹᱭ ᱞᱮᱱᱟ? 1855 ᱥᱟᱞ ᱨᱮ ᱩᱱᱠᱩ ᱠᱚ ᱞᱟᱹᱲᱦᱟᱹᱭᱮᱱ ᱛᱮᱜᱮ ᱟᱵᱚ SPT act 1856 ᱥᱟᱞ ᱨᱮ ᱡᱟᱦᱟᱸ ᱵᱚᱱ ᱧᱟᱢ ᱟᱠᱟᱫ ᱤᱝᱨᱮᱡᱽ ᱥᱟᱥᱚᱱ ᱟᱢᱚᱞ ᱨᱮᱜᱮ, ᱚᱱᱟ ᱫᱚ ᱦᱩᱭᱩᱜ ᱠᱟᱱᱟ ᱡᱮ ᱟᱵᱚᱣᱟᱜ ᱩᱱ ᱥᱚᱢᱚᱭ ᱨᱮ, ᱛᱚᱠᱷᱚᱱ ᱫᱚ ᱵᱷᱟᱨᱚᱛ ᱵᱟᱝ ᱯᱷᱩᱨᱜᱟᱹᱞ ᱠᱟᱱ ᱛᱟᱦᱮᱱᱟ, ᱩᱱ ᱥᱚᱢᱚᱭ ᱨᱮᱜᱮ ᱟᱵᱚ ᱢᱤᱫᱴᱮᱱ ᱚᱫᱷᱤᱠᱟᱨ ᱵᱚᱱ ᱧᱟᱢ ᱞᱮᱫᱟ ᱱᱩᱠᱩ ᱤᱝᱨᱮᱡᱽ ᱥᱟᱛᱮ ᱞᱟᱹᱲᱦᱟᱹᱭ ᱠᱟᱠᱷᱟᱱ ᱛᱮᱜᱮ᱾ ᱚᱱᱟ ᱫᱚ ᱦᱩᱭᱩᱜ ᱠᱟᱱᱟ SPT act 1856᱾ ᱚᱱᱟ ᱮᱠᱴ ᱫᱚ ᱪᱮᱫ ᱛᱟᱦᱮᱸ ᱠᱟᱱᱟ? ᱚᱱᱟ ᱮᱠᱴ ᱫᱚ ᱛᱟᱦᱮᱸ ᱠᱟᱱᱟ ᱟᱵᱚᱣᱟᱜ ᱦᱟᱥᱟ ᱮᱴᱟᱜ ᱪᱷᱟᱹᱛᱤᱠ ᱠᱚ ᱟᱵᱚ ᱠᱚᱣᱟᱜ ᱦᱟᱥᱟ ᱵᱟᱝ ᱠᱚ ᱨᱮᱡ ᱫᱟᱲᱮᱭᱟᱵᱚᱱᱟ, ᱟᱵᱚ ᱠᱚᱣᱟᱜ ᱦᱟᱥᱟ ᱡᱚᱵᱚᱨ ᱫᱚᱠᱷᱚᱞ ᱵᱟᱝ ᱠᱚ ᱤᱭᱟᱹ ᱫᱟᱲᱮᱭᱟᱜᱼᱟ, ᱦᱟᱛᱟᱣ ᱫᱟᱲᱮᱭᱟᱜᱼᱟ᱾ ᱚᱱᱟ ᱠᱷᱟᱹᱛᱤᱨ ᱛᱮᱜᱮ ᱱᱤᱛᱚᱜ ᱠᱤᱱᱛᱩ ᱥᱚᱝᱵᱤᱫᱷᱟᱱ ᱨᱮᱦᱚᱸ ᱟᱵᱚᱣᱟᱜ ᱮᱠᱴ ᱞᱮᱠᱟᱛᱮ ᱚᱱᱟ ᱮᱠᱴ ᱦᱮᱱᱟᱜ ᱟᱠᱟᱫᱟ ᱡᱮ ᱟᱵᱚᱣᱟᱜ ᱦᱟᱥᱟ ᱮᱴᱟᱜ ᱠᱚ ᱵᱟᱝ ᱠᱚ ᱦᱟᱛᱟᱣ ᱫᱟᱲᱮᱭᱟᱜᱼᱟ᱾ ᱛᱟᱦᱞᱮ ᱟᱵᱚ ᱵᱚᱱ ᱢᱮᱱᱟ ᱱᱤᱭᱟᱹ ᱦᱩᱞ ᱢᱟᱦᱟ ᱫᱚ ᱪᱮᱫ ᱠᱟᱱᱟ? ᱱᱤᱛᱚᱜ ᱡᱩᱫᱤ ᱦᱩᱞ ᱢᱟᱦᱟ ᱱᱤᱭᱮ ᱡᱮ ᱟᱵᱚ ᱜᱟᱞᱚᱪ ᱵᱚᱱ ᱫᱚᱦᱚᱭᱟ, ᱵᱚᱱ ᱧᱮᱞᱟ, ᱟᱫᱚᱢ ᱦᱚᱲ, ᱟᱭᱢᱟ ᱦᱚᱲ ᱜᱮ ᱵᱟᱝ ᱠᱚ ᱞᱩᱛᱩᱨᱟᱜᱼᱟ ᱥᱮ ᱵᱟᱝ ᱠᱚ ᱟᱸᱡᱚᱢᱟ᱾ ᱢᱮᱱᱠᱷᱟᱱ ᱱᱤᱭᱟᱹ ᱟᱸᱡᱚᱢ ᱨᱮᱱᱟᱜ ᱠᱟᱱᱟ᱾ ᱛᱤᱦᱤᱧ ᱟᱢ ᱵᱟᱢ ᱟᱸᱡᱚᱢ, ᱟᱵᱚ ᱵᱟᱵᱚᱱ ᱟᱸᱡᱚᱢᱟ, ᱟᱵᱚᱨᱮᱱ ᱯᱚᱯᱚᱝᱲᱟ ᱠᱚ ᱛᱟᱭᱚᱢ ᱵᱤᱫᱟᱹᱞ ᱦᱟᱹᱵᱤᱡ ᱱᱤᱭᱟᱹ ᱟᱸᱡᱚᱢ ᱨᱮᱱᱟᱜ ᱠᱟᱛᱷᱟ ᱠᱟᱱᱟ᱾ ᱱᱤᱭᱟᱹ ᱥᱮᱪᱮᱫ ᱨᱮᱱᱟᱜ ᱪᱮᱫ ᱠᱟᱨᱚᱱ ᱛᱮ ᱱᱩᱠᱤᱱ ᱠᱤᱱ ᱞᱟᱹᱲᱦᱟᱹᱭ ᱞᱮᱱᱟ? ᱜᱟᱯᱟ ᱦᱟᱸᱜ ᱦᱩᱞ ᱢᱟᱦᱟ ᱠᱟᱱᱟ᱾ ᱛᱤᱦᱤᱧ ᱫᱚ ᱦᱩᱞ ᱥᱯᱮᱥᱟᱞ ᱨᱮ, ᱛᱤᱦᱤᱧ ᱫᱚ ᱳᱢᱮᱱ ᱥᱯᱮᱥᱟᱞ ᱠᱟᱱᱟ᱾ ᱦᱚᱞᱟ ᱢᱟᱦᱫᱮᱨ ᱤᱱᱫᱨᱟᱭ ᱚᱱᱟ ᱫᱚ ᱦᱟᱸᱜ ᱢᱮᱱ ᱥᱯᱮᱥᱟᱞ ᱤᱧ ᱫᱚᱦᱚ ᱞᱮᱫᱟ᱾ ᱛᱤᱦᱤᱧ ᱫᱚ ᱢᱩᱪᱟᱹᱫ ᱫᱤᱱ ᱨᱮ ᱳᱢᱮᱱ ᱥᱯᱮᱥᱟᱞ ᱤᱧ ᱫᱚᱦᱚ ᱠᱟᱫᱟ, ᱛᱤᱦᱤᱧ ᱫᱚ ᱦᱩᱞ ᱢᱟᱦᱟ ᱨᱮᱱᱟᱜ᱾ ᱟᱫᱚ ᱚᱱᱟ ᱨᱮᱜᱮᱧ ᱞᱟᱹᱭᱫᱟ, ᱪᱮᱫᱟᱜ ᱱᱤᱭᱟᱹ ᱦᱩᱞ ᱢᱟᱦᱟ ᱟᱵᱚ ᱵᱟᱰᱟᱭ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ, ᱟᱸᱡᱚᱢ ᱨᱮᱱᱟᱜ ᱞᱟᱹᱠᱛᱤ ᱦᱮᱱᱟᱜ ᱟᱠᱟᱫ ᱛᱟᱵᱚᱱᱟ᱾ ᱱᱤᱭᱟᱹ ᱠᱟᱨᱚᱱ ᱛᱮᱜᱮ ᱟᱸᱡᱚᱢ ᱨᱮᱱᱟᱜ ᱞᱟᱹᱠᱛᱤ ᱦᱮᱱᱟᱜ ᱛᱟᱵᱚᱱᱟ, ᱵᱟᱰᱟᱭ ᱨᱮᱱᱟᱜ ᱞᱟᱹᱠᱛᱤ ᱦᱮᱱᱟᱜ ᱛᱟᱵᱚᱱᱟ᱾ ᱠᱟᱨᱚᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ 1855 ᱥᱟᱞ ᱨᱮᱠᱚ ᱞᱟᱹᱲᱦᱟᱹᱭ ᱞᱮᱱ ᱛᱮᱜᱮ ᱟᱵᱚᱣᱟᱜ ᱛᱤᱦᱤᱧ ᱟᱹᱫᱤᱵᱟᱹᱥᱤ ᱠᱚᱣᱟᱜ ᱦᱟᱥᱟ ᱛᱤᱦᱤᱧ ᱮᱴᱟᱜ ᱡᱟᱹᱛ ᱠᱚᱴᱷᱮᱱ ᱵᱟᱝ ᱟᱹᱠᱷᱨᱤᱧ ᱫᱟᱲᱮᱭᱟᱜᱼᱟ, ᱞᱤᱜᱟᱞᱤ ᱫᱚ ᱵᱟᱝ ᱟᱹᱠᱷᱨᱤᱧ ᱫᱟᱲᱮᱭᱟᱜᱼᱟ᱾ ᱠᱤᱱᱛᱩ ᱵᱚᱱ ᱵᱟᱲᱟᱭ ᱜᱮᱭᱟ, ᱱᱤᱭᱟᱹ ᱵᱷᱟᱨᱚᱛ ᱫᱤᱥᱚᱢ ᱨᱮᱱᱟᱜ ᱛᱤᱱᱟᱹᱜ ᱟᱭᱤᱱ ᱠᱟᱹᱱᱩᱱ ᱦᱮᱱᱟᱜ ᱠᱟᱫᱟ, ᱩᱱᱟᱹᱜ ᱜᱮ ᱯᱷᱟᱸᱠ ᱦᱮᱱᱟᱜ ᱠᱟᱫᱟ᱾ ᱱᱤᱛᱚᱜ ᱜᱮ ᱢᱤᱫᱴᱮᱱ ᱠᱷᱚᱵᱚᱨ ᱤᱧ ᱴᱷᱮᱱ ᱦᱮᱡ ᱮᱱᱟ, ᱢᱩᱨᱥᱤᱫᱟᱵᱟᱫᱽ ᱨᱮᱱᱟᱜ, ᱱᱤᱭᱟᱹ ᱫᱚ ᱵᱮᱞᱰᱟᱸᱜᱟ ᱨᱮᱱᱟᱜ ᱠᱷᱚᱵᱚᱨ ᱠᱟᱱᱟ᱾ ᱢᱤᱫᱴᱮᱱ ᱥᱟᱱᱛᱟᱲ ᱵᱚᱭᱦᱟᱣᱟᱜ ᱦᱟᱥᱟ ᱢᱩᱥᱞᱟᱹ ᱠᱚ ᱫᱚᱠᱷᱚᱞ ᱟᱠᱟᱫ ᱛᱟᱭᱟ, ᱤᱭᱟᱹ ᱟᱠᱟᱫ ᱛᱟᱭᱟ᱾ ᱦᱮᱸ, ᱩᱱᱠᱩᱣᱟᱜ ᱢᱩᱥᱞᱟᱹ ᱟᱠᱚᱣᱟᱜ ᱧᱩᱛᱩᱢ ᱨᱮᱠᱚ ᱨᱮᱠᱚᱨᱰ ᱠᱟᱫᱟ, ᱟᱨ ᱚᱱᱟ ᱯᱩᱞᱤᱥ, ᱛᱷᱟᱱᱟ ᱯᱩᱞᱤᱥ ᱫᱤᱭᱮ ᱛᱤᱦᱤᱧ ᱠᱚ ᱦᱟᱸᱜ ᱠᱚ ᱚᱱᱟ ᱠᱚ ᱨᱟᱹᱯᱩᱫ ᱠᱮᱫ ᱛᱟᱭᱟ᱾ ᱱᱤᱭᱟᱹ ᱫᱚ ᱱᱤᱛᱚᱜ ᱛᱩᱨᱩᱛ ᱛᱩᱨᱩᱛ ᱢᱤᱫᱴᱮᱡ ᱠᱷᱚᱵᱚᱨ ᱦᱮᱡ ᱟᱹᱫᱤᱧᱟ᱾ ᱱᱤᱭᱟᱹ ᱫᱚ ᱢᱩᱨᱥᱤᱫᱟᱵᱟᱫᱽ, ᱵᱮᱞᱰᱟᱸᱜᱟ, ᱳᱭᱮᱥᱴ ᱵᱮᱝᱜᱚᱞ, ᱤᱱᱰᱤᱭᱟ ᱨᱮᱱᱟᱜ ᱠᱷᱚᱵᱚᱨ ᱠᱟᱱᱟ᱾ ᱟᱪᱪᱷᱟ, ᱢᱟᱱᱚᱛᱟᱱᱤ ᱡᱚᱵᱟ ᱢᱮᱰᱟᱢ ᱡᱮᱴᱟᱭ ᱞᱟᱹᱭᱮᱫ ᱠᱟᱱ ᱛᱟᱦᱮᱸᱱ, ᱚᱱᱟᱨᱮ ᱛᱷᱚᱲᱟᱧ ᱡᱩᱴᱤᱡᱼᱟ ᱠᱟᱛᱷᱟ᱾ ᱚᱱᱟ ᱫᱚ ᱦᱩᱭᱩᱜ ᱠᱟᱱᱟ, ᱱᱚᱜᱼᱚᱭ ᱡᱮ ᱠᱷᱟᱹᱞᱤ ᱟᱵᱚ ᱠᱚᱲᱟ ᱦᱚᱲ ᱥᱮ ᱱᱚᱜᱼᱚᱭ ᱵᱟᱵᱟ ᱦᱚᱲ ᱡᱮᱴᱟ ᱵᱚᱱ ᱢᱮᱱ, ᱩᱱᱠᱩ ᱵᱚᱱ ᱞᱟᱦᱟ ᱞᱮᱱᱠᱷᱟᱡ ᱫᱚ ᱵᱟᱝ ᱦᱩᱭᱩᱜᱼᱟ᱾ ᱱᱤᱭᱟᱹ ᱥᱟᱶ ᱥᱟᱶᱛᱮ ᱠᱤᱱᱛᱩ ᱱᱤᱭᱟᱹ 1855 ᱥᱟᱞ ᱨᱮᱱᱟᱜ 30ᱥᱮ ᱡᱩᱱ, ᱚᱱᱟ ᱟᱵᱚ ᱥᱟᱱᱛᱟᱲ ᱠᱚᱣᱟᱜ ᱞᱟᱹᱲᱦᱟᱹᱭ ᱨᱮ ᱠᱤᱱᱛᱩ ᱛᱤᱨᱞᱟᱹ ᱦᱚᱯᱚᱱ ᱠᱚᱣᱟᱜ ᱦᱚᱸ ᱥᱚᱢᱟᱱ ᱮᱱᱮᱢ ᱛᱟᱦᱮᱸ ᱠᱟᱱᱟ᱾ ᱠᱷᱟᱹᱞᱤ ᱵᱚᱱ ᱢᱮᱱ ᱞᱮᱠᱷᱟᱱ ᱟᱵᱚ ᱵᱟᱵᱟ ᱦᱚᱲ ᱞᱤᱭᱮ ᱥᱮ ᱟᱵᱚ ᱠᱚᱲᱟ ᱦᱚᱲ ᱞᱤᱭᱮ ᱜᱮᱵᱚᱱ ᱱᱤᱭᱟᱹ ᱦᱩᱞ ᱦᱩᱭ ᱞᱮᱱᱟ, ᱚᱱᱟ ᱫᱚ ᱮᱠᱫᱚᱢ ᱜᱮ ᱵᱟᱝ᱾ ᱟᱵᱚ ᱫᱚ ᱥᱟᱱᱛᱟᱲ ᱥᱚᱢᱟᱡᱽ ᱨᱮᱫᱚ ᱱᱚᱝᱠᱟ ᱛᱟᱦᱮᱸ ᱠᱟᱱᱟ, ᱥᱮᱫᱟᱭ ᱠᱷᱚᱡ ᱜᱮ ᱟᱵᱚ ᱫᱚ ᱛᱤᱨᱞᱟᱹ ᱦᱚᱯᱚᱱ ᱦᱚᱸ ᱠᱤᱱᱛᱩ ᱥᱚᱢᱟᱱ ᱚᱫᱷᱤᱠᱟᱨ ᱵᱚᱱ ᱮᱢ ᱠᱟᱜ ᱠᱚᱣᱟ, ᱥᱮ ᱥᱚᱢᱟᱱ ᱩᱱᱠᱩ ᱫᱚ ᱵᱷᱟᱜᱤᱫᱟᱨᱤ ᱠᱟᱱ ᱛᱟᱵᱚᱱᱟ ᱠᱚ᱾ ᱧᱮᱞ ᱠᱚᱣᱟ ᱵᱚᱱ ᱥᱟᱫᱷᱟᱨᱚᱱᱛᱚ ᱟᱵᱚ ᱫᱚ ᱟᱛᱳ ᱚᱲᱟᱜ ᱠᱚᱨᱮ ᱦᱚᱸ ᱵᱟᱵᱟ ᱦᱚᱲ, ᱜᱚᱜᱚ ᱦᱚᱲ ᱢᱤᱫ ᱥᱟᱶᱛᱮ ᱠᱟᱹᱢᱤ ᱠᱤᱱ ᱪᱟᱞᱟᱜᱼᱟ, ᱱᱟᱞᱦᱟ ᱛᱩᱢᱟᱹᱞ ᱟᱹᱜᱩᱭᱟᱠᱤᱱ, ᱢᱤᱫ ᱥᱟᱶᱛᱮ ᱟᱹᱰᱤ ᱢᱚᱡᱽ ᱠᱤᱱ ᱥᱚᱝᱥᱟᱨᱟ᱾ ᱚᱱᱠᱟ ᱞᱮᱠᱟ ᱛᱮᱜᱮ ᱥᱟᱱᱛᱟᱞ ᱵᱤᱫᱽᱨᱳᱦᱚ ᱨᱮᱫᱚ ᱯᱨᱚᱛᱤᱴᱤ ᱜᱷᱟᱨᱚᱸᱡᱽ ᱠᱷᱚᱡ ᱡᱩᱫᱤ ᱢᱤᱫ ᱦᱚᱲ ᱵᱟᱵᱟ ᱦᱚᱲᱮ ᱪᱟᱞᱟᱣ ᱞᱮᱱᱠᱷᱟᱱ, ᱛᱟᱦᱞᱮ ᱢᱤᱫ ᱦᱚᱲ ᱟᱭᱳ ᱦᱚᱲ ᱦᱚᱸ ᱠᱤᱱᱛᱩ ᱠᱚ ᱛᱟᱦᱮᱸ ᱠᱟᱱᱟ᱾ ᱠᱷᱟᱹᱞᱤ ᱟᱵᱚ ᱫᱚᱵᱚᱱ ᱵᱟᱲᱟᱭᱟ ᱯᱷᱩᱞᱳ ᱡᱷᱟᱱᱚᱣᱟᱜ ᱠᱟᱛᱷᱟ, ᱢᱮᱱᱠᱷᱟᱱ ᱯᱨᱚᱛᱤᱴᱤ ᱚᱲᱟᱜ ᱠᱷᱚᱡ ᱡᱮ ᱢᱤᱢᱤᱫ ᱜᱚᱴᱟᱝ ᱯᱷᱩᱞᱳ ᱡᱷᱟᱱᱚ ᱠᱚ ᱛᱟᱦᱮᱸ ᱠᱟᱱᱟ, ᱦᱚᱸᱜᱼᱚ ᱱᱤᱭᱟᱹ ᱫᱚ ᱠᱤᱱᱛᱩ ᱤᱛᱤᱦᱟᱥ ᱵᱤᱫ ᱥᱮ ᱡᱟᱦᱟᱸᱭ ᱠᱚᱦᱚᱸ ᱤᱛᱤᱦᱟᱥ ᱠᱚ ᱞᱟᱹᱭ ᱟᱵᱚᱱ ᱠᱟᱱᱟ, ᱦᱚᱸᱜᱼᱚ ᱱᱤᱭᱟᱹᱴᱟᱜ ᱫᱚᱠᱚ ᱪᱷᱩᱰᱟᱹᱨ ᱦᱚᱴᱚ ᱠᱟᱜ ᱠᱟᱱᱟ᱾ ᱟᱵᱚ ᱵᱚᱱ ᱵᱟᱲᱟᱭ ᱜᱮᱭᱟ, ᱥᱟᱱᱛᱟᱞ ᱦᱚᱯᱚᱱ, ᱛᱤᱨᱞᱟᱹ ᱦᱚᱯᱚᱱ ᱡᱩᱫᱤ ᱡᱟᱶᱟᱭ ᱚᱲᱟᱜ ᱨᱮ ᱦᱚᱭᱛᱳ ᱠᱚ ᱵᱟᱹᱜᱤ ᱠᱮᱫᱮᱭᱟ, ᱟᱵᱚᱣᱟᱜ ᱢᱤᱫᱴᱮᱱ, ᱩᱱᱠᱩ ᱛᱤᱨᱞᱟᱹ ᱦᱚᱯᱚᱱ ᱠᱚ ᱪᱮᱫ ᱠᱚ ᱢᱮᱱ ᱛᱟᱵᱚᱱᱟ ᱵᱟᱲᱟᱭ ᱜᱮᱭᱟ ᱯᱮ? ᱴᱷᱤᱠ ᱜᱮᱭᱟ, ᱡᱟᱶᱟᱭ ᱚᱲᱟᱜ ᱨᱮ ᱵᱟᱠᱚ ᱫᱚᱦᱚ ᱠᱤᱫᱤᱧ ᱛᱮᱫᱚ ᱪᱤᱠᱟᱹᱭᱮᱱᱟ? ᱠᱟᱹᱢᱤ ᱠᱟᱛᱮ ᱤᱧ ᱡᱚᱢᱟ᱾ ᱮᱱᱦᱚᱸ ᱠᱤᱱᱛᱩ ᱜᱚᱜᱚ ᱵᱟᱵᱟ ᱥᱮ ᱡᱟᱦᱟᱸᱭ ᱦᱟᱸᱜ ᱵᱟᱨᱮ ᱛᱮᱫ ᱛᱟᱠᱚ ᱦᱮᱱᱟᱜ ᱠᱚ, ᱩᱱᱠᱩ ᱴᱷᱮᱡ ᱫᱚ ᱵᱳᱡᱽ ᱞᱮᱠᱟ ᱛᱮᱫᱚ ᱵᱟᱭ ᱛᱟᱦᱮᱱᱟ᱾ ᱩᱱᱤ ᱢᱮᱱᱟ, "ᱠᱟᱹᱢᱤ ᱠᱟᱛᱮ ᱤᱧ ᱡᱚᱢᱟ᱾" ᱦᱚᱸᱜᱼᱚᱭ ᱡᱮ ᱥᱮᱞᱯᱷ, ᱪᱮᱫ ᱠᱚ ᱢᱮᱱᱟ, ᱠᱚᱱᱯᱷᱤᱰᱮᱱᱥ ᱥᱮ ᱥᱮᱞᱯᱷ ᱤᱱᱰᱟᱥᱴᱨᱤᱭᱟᱥ, ᱦᱚᱸᱜᱼᱚ ᱱᱤᱭᱟᱹ ᱫᱚ ᱠᱤᱱᱛᱩ ᱟᱵᱚ ᱮᱠᱢᱟᱛᱨᱚ ᱥᱟᱱᱛᱟᱲ ᱛᱤᱨᱞᱟᱹ ᱴᱷᱮᱡ ᱜᱮᱵᱚᱱ ᱧᱮᱞ ᱧᱟᱢᱟ᱾ ᱥᱟᱱᱛᱟᱲ ᱟᱵᱚ ᱠᱷᱟᱹᱞᱤ ᱵᱚᱱ ᱢᱮᱱᱟ ᱯᱷᱩᱞᱳ ᱡᱷᱟᱱᱚ ᱠᱤᱱ ᱞᱟᱹᱲᱦᱟᱹᱭ ᱞᱮᱱᱟ, ᱠᱤᱱᱛᱩ ᱦᱟᱡᱟᱨ ᱦᱟᱡᱟᱨ ᱯᱷᱩᱞᱳ ᱡᱷᱟᱱᱚ ᱡᱩᱜᱽ ᱡᱩᱜᱽ ᱫᱷᱚᱨᱮ ᱱᱤᱭᱟᱹ ᱥᱟᱱᱛᱟᱞ ᱥᱚᱢᱟᱡᱽ ᱨᱮᱠᱚ ᱞᱟᱹᱲᱦᱟᱹᱭ ᱪᱟᱞᱟᱜ ᱠᱟᱱ ᱛᱟᱵᱚᱱᱟ᱾ ᱢᱮᱱᱠᱷᱟᱱ ᱟᱵᱚ ᱵᱟᱵᱚᱱ ᱧᱮᱞ ᱧᱟᱢ ᱠᱚᱣᱟ, ᱚᱱᱠᱟᱱᱟᱜ ᱢᱮᱫ ᱜᱮ ᱵᱟᱹᱱᱩᱜ ᱛᱟᱵᱚᱱᱟ᱾ ᱛᱮᱦᱮᱧ ᱵᱚᱱ ᱢᱮᱱᱫᱟ ᱦᱩᱞ, ᱦᱩᱞ ᱫᱚ ᱮᱠᱷᱚᱱᱳ ᱦᱮᱱᱟᱜ ᱜᱮᱭᱟ᱾ ᱡᱩᱫᱤ ᱵᱚᱱ ᱟᱵᱚ ᱢᱮᱫ ᱡᱷᱤᱡ ᱠᱟᱛᱮ ᱥᱮ ᱵᱮᱸᱜᱮᱫ ᱠᱟᱛᱮ ᱪᱟᱨᱤᱫᱤᱠᱮ ᱵᱚᱱ ᱧᱮᱞᱟ, ᱮᱠᱷᱚᱱᱳ ᱥᱟᱱᱛᱟᱲ ᱦᱚᱲ ᱮᱠᱷᱚᱱᱳ ᱟᱠᱚ ᱡᱟᱹᱛᱤ ᱥᱚᱛᱛᱟ ᱵᱟᱧᱪᱟᱣ ᱞᱟᱹᱜᱤᱫ ᱮᱠᱷᱚᱱᱳ ᱠᱚ ᱞᱟᱹᱲᱦᱟᱹᱭ ᱠᱟᱱᱟ᱾ ᱠᱚᱭᱮᱠ ᱫᱤᱱ ᱯᱚᱨ ᱜᱮ ᱦᱟᱸᱜ ᱯᱟᱥᱮᱡ ᱟᱵᱚᱣᱟᱜ ᱚᱥᱛᱤᱛᱛᱚ ᱱᱤᱭᱮ ᱠᱚ ᱯᱨᱚᱥᱱᱚ ᱵᱚᱱᱟ, ᱟᱯᱮ ᱱᱤᱭᱟᱹ ᱫᱤᱥᱚᱢ ᱨᱮᱱ ᱦᱚᱲ ᱠᱟᱱᱟ ᱯᱮ ᱥᱮ ᱯᱮ ᱵᱟᱝ ᱠᱟᱱᱟ? ᱚᱠᱚᱭ ᱛᱟᱯᱮ ᱟᱯᱮᱭᱟᱜ ᱡᱟᱹᱛ ᱨᱮᱱᱟᱜ ᱟᱭᱰᱮᱱᱴᱤᱴᱤ? ᱮᱢᱚᱱ ᱦᱚᱸ ᱦᱩᱭ ᱫᱟᱲᱮᱭᱟᱜᱼᱟ UCC ᱟᱨᱦᱚᱸ NRC ᱪᱮᱫ ᱠᱚᱪᱚ ᱵᱤᱞ ᱦᱤᱡᱩᱜ ᱠᱟᱱ ᱛᱟᱵᱚᱱᱟ᱾ ᱟᱫᱚ ᱡᱚᱛᱚ ᱠᱚᱜᱮ ᱛᱮᱦᱮᱧᱟᱜ ᱜᱟᱞᱚᱪ ᱟᱠᱷᱲᱟ ᱨᱮ ᱟᱭᱢᱟ ᱟᱭᱢᱟ ᱥᱟᱨᱦᱟᱣ᱾ ᱢᱟᱱᱚᱛᱟᱱᱤ ᱛᱮᱦᱮᱧ ᱠᱤᱱ ᱛᱟᱦᱮᱸ ᱠᱟᱱᱟ ᱟᱵᱚ ᱥᱟᱶᱛᱮ ᱢᱟᱱᱚᱛᱟᱱᱤ ᱡᱚᱵᱟ ᱢᱩᱨᱢᱩ, ᱢᱟᱱᱚᱛᱟᱱᱤ ᱡᱚᱭᱚᱱᱛᱤ ᱮᱢ ᱢᱩᱨᱢᱩ, ᱵᱟᱱᱟ ᱦᱚᱲ ᱜᱮ ᱟᱭᱢᱟ ᱟᱭᱢᱟ ᱥᱟᱨᱦᱟᱣ᱾ ᱟᱹᱰᱤ ᱜᱩᱱ ᱢᱟᱱᱚᱛ ᱠᱟᱛᱷᱟ ᱠᱚᱠᱤᱱ ᱟᱸᱡᱚᱢᱟᱫ ᱵᱚᱱᱟ᱾ ᱟᱨᱦᱚᱸ ᱦᱟᱸᱜ ᱱᱚᱝᱠᱟᱱᱟᱜ ᱜᱮ ᱡᱟᱦᱟᱱᱟᱜ ᱢᱤᱫᱴᱮᱱ ᱴᱚᱯᱤᱠ ᱱᱤᱭᱮ, ᱟᱵᱚ ᱥᱟᱱᱛᱟᱲ ᱥᱚᱢᱟᱡᱽ ᱨᱮᱱᱟᱜ ᱴᱚᱯᱤᱠ ᱱᱤᱭᱮ ᱵᱚᱱ ᱦᱤᱡᱩᱜᱼᱟ, ᱜᱟᱞᱚᱪ ᱟᱵᱚᱱ᱾ ᱱᱩᱠᱤᱱ ᱠᱤ ᱢᱮᱰᱟᱢ ᱦᱚᱸ ᱯᱟᱥᱮᱡ ᱟᱵᱚ ᱥᱟᱛᱮᱜ ᱠᱤᱱ ᱡᱚᱯᱲᱟᱜᱼᱟ ᱦᱟᱸᱜ᱾ ᱟᱫᱚ ᱚᱱᱟ ᱠᱷᱚᱡ ᱞᱟᱦᱟᱨᱮ ᱡᱚᱛᱚ ᱦᱚᱲ ᱴᱷᱮᱡ ᱜᱮ ᱱᱮᱦᱚᱨ ᱛᱟᱦᱮᱱ ᱠᱟᱱᱟ, ᱚᱵᱚᱥᱥᱳᱭ ᱱᱤᱭᱟᱹ ᱵᱷᱤᱰᱤᱭᱳ ᱥᱮ ᱱᱤᱭᱟᱹ ᱟᱞᱮᱭᱟᱜ ᱱᱤᱭᱟᱹ ᱠᱚᱱᱵᱷᱟᱨᱥᱮᱥᱚᱱ ᱜᱟᱛᱮ ᱠᱚᱴᱷᱮᱡ ᱚᱵᱚᱥᱥᱳᱭ ᱯᱮ ᱯᱟᱥᱱᱟᱣ ᱛᱟᱵᱚᱱᱟ, ᱡᱚᱛᱚ ᱦᱚᱲ ᱡᱟᱛᱮ ᱠᱚ ᱵᱟᱰᱟᱭ ᱧᱟᱢ ᱫᱟᱲᱮᱜ ᱟᱵᱚ ᱤᱛᱤᱦᱟᱥ ᱪᱮᱫ ᱛᱟᱦᱮᱸ ᱠᱟᱱᱟ, ᱟᱵᱚ ᱵᱚᱱ ᱚᱠᱚᱭ ᱠᱟᱱᱟ, ᱪᱮᱫ ᱠᱟᱠᱷᱟᱱ ᱛᱮᱠᱚ ᱞᱟᱹᱲᱦᱟᱹᱭ ᱞᱮᱱᱟ ᱥᱤᱫᱩ ᱠᱟᱹᱱᱦᱩ᱾ ᱟᱵᱚ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱦᱟᱥᱟ ᱞᱟᱹᱜᱤᱫ ᱠᱤᱱ ᱞᱟᱹᱲᱦᱟᱹᱭ ᱞᱮᱱᱟ, ᱟᱵᱚᱣᱟᱜ ᱦᱟᱥᱟ ᱞᱟᱹᱜᱤᱫ ᱠᱚ ᱞᱟᱹᱲᱦᱟᱹᱭ ᱞᱮᱱᱟ, ᱟᱵᱚᱣᱟᱜ ᱡᱟᱹᱛᱤ ᱥᱚᱛᱛᱟ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱱᱟ, ᱟᱵᱚᱣᱟᱜ ᱫᱷᱚᱨᱚᱢ ᱞᱟᱹᱜᱤᱫ, ᱟᱵᱚᱣᱟᱜ ᱠᱟᱞᱪᱟᱨ ᱨᱟᱹᱠᱷᱤ ᱡᱚᱜᱟᱣ ᱞᱟᱹᱜᱤᱫ ᱠᱤᱱ ᱞᱟᱹᱲᱦᱟᱹᱭ ᱞᱮᱱᱟ᱾ ᱡᱩᱫᱤ ᱯᱮ ᱱᱚᱰᱮ ᱯᱮ ᱯᱨᱚᱥᱱᱚᱭᱤᱧᱟ, ᱫᱷᱚᱨᱚᱢ ᱫᱚ ᱪᱮᱫ? ᱟᱵᱚᱣᱟᱜ ᱫᱚ ᱫᱷᱚᱨᱚᱢ ᱫᱚ ᱠᱟᱞᱪᱟᱨ ᱵᱮᱲᱦᱟᱭ ᱛᱮ ᱛᱟᱦᱮᱸ ᱠᱟᱱ ᱛᱟᱵᱚᱱᱟ᱾ ᱱᱤᱛᱚᱜ ᱫᱚ ᱦᱚᱭᱛᱳ ᱦᱟᱱᱟ ᱱᱤᱭᱟᱹ ᱠᱚ ᱧᱩᱛᱩᱢ ᱮᱫᱟ, ᱡᱟᱦᱟᱱᱟᱜ ᱠᱟᱠᱷᱟᱱ ᱛᱮᱜᱮ ᱦᱩᱭ ᱫᱟᱲᱮᱭᱟᱜᱼᱟ᱾ ᱢᱮᱱᱠᱷᱟᱱ ᱟᱵᱚᱣᱟᱜ ᱫᱚ ᱟᱹᱨᱤᱪᱟᱹᱞᱤ, ᱠᱟᱞᱪᱟᱨ, ᱦᱚᱸᱜᱼᱚ ᱱᱤᱭᱟᱹ ᱢᱟᱫᱽᱫᱷᱚᱢ ᱛᱮᱜᱮ ᱟᱵᱚᱣᱟᱜ ᱫᱚ ᱫᱷᱚᱨᱚᱢ ᱫᱚ ᱛᱚᱞ ᱛᱟᱦᱮᱸ ᱠᱟᱱ ᱛᱟᱵᱚᱱᱟ᱾ ᱢᱟ ᱮᱱᱠᱷᱟᱱ ᱡᱚᱛᱚ ᱦᱚᱲ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ, ᱟᱯᱚᱱ ᱡᱚᱱ ᱥᱮ ᱟᱯᱱᱟᱨ ᱦᱚᱲ ᱢᱚᱡᱽ ᱜᱮ ᱛᱟᱦᱮᱸ ᱦᱚᱪᱚ ᱠᱚ ᱛᱟᱵᱚᱱ ᱯᱮ᱾ ᱧᱟᱯᱟᱢ ᱟᱵᱚᱱ ᱦᱟᱸᱜ ᱱᱚᱝᱠᱟᱱᱟᱜ ᱜᱮ ᱟᱨ ᱢᱤᱫᱴᱮᱱ ᱱᱟᱯᱟᱭ ᱜᱟᱞᱚᱪ ᱟᱠᱷᱲᱟ ᱨᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱢᱟ ᱢᱮᱰᱟᱢ᱾ ᱡᱚᱦᱟᱨ, ᱡᱚᱦᱟᱨ᱾ ᱡᱚᱦᱟᱨ ᱜᱮ᱾ ᱚᱱᱟ ᱤᱭᱟᱹᱛᱮ ᱵᱟᱹᱭᱨᱤ ᱠᱚᱠᱚ ᱢᱮᱞᱮ ᱢᱮᱞᱮ ᱞᱮᱱᱟ᱾ ᱚᱱᱟ ᱧᱮᱞᱛᱮ ᱵᱟᱹᱭᱨᱤ ᱠᱚᱠᱚ ᱢᱮᱞᱮ ᱢᱮᱞᱮ ᱵᱮᱯᱟᱨ ᱠᱚ ᱦᱮᱡ ᱞᱮᱱᱟ, ᱟᱢ ᱫᱚᱢ ᱯᱮᱲᱟ ᱤᱫᱤᱭᱮᱱᱟ᱾ ᱯᱮᱲᱟ ᱯᱮᱲᱟ ᱛᱮᱜᱮ ᱟᱢ ᱫᱚᱢ ᱯᱮᱲᱟ ᱚᱪᱚᱭᱮᱱᱟ᱾ ᱯᱮᱲᱟ ᱯᱮᱲᱟ ᱛᱮᱜᱮ ᱟᱢ ᱫᱚᱢ ᱯᱮᱲᱟ ᱚᱪᱚᱭᱮᱱᱟ᱾ ᱥᱟᱨᱡᱚᱢ ᱜᱤᱨᱟᱹ ᱜᱟᱥᱮᱱ ᱠᱟᱛᱮ ᱦᱩᱞ ᱠᱚ ᱥᱟᱯᱲᱟᱣ ᱠᱮᱫᱟ᱾ ᱥᱤᱫᱚ ᱠᱟᱹᱱᱩᱣᱟᱜ ᱟᱹᱭᱩᱨ ᱛᱮ ᱦᱚᱲ ᱠᱚ ᱡᱟᱣᱨᱟᱭᱮᱱᱟ᱾ ᱥᱤᱫᱚ ᱠᱟᱹᱱᱩᱣᱟᱜ ᱟᱹᱭᱩᱨ ᱛᱮ ᱦᱚᱲ ᱠᱚ ᱡᱟᱣᱨᱟᱭᱮᱱᱟ᱾ ᱦᱟᱨᱠᱮᱛ ᱥᱟᱥᱮᱛ ᱨᱚᱰᱚᱡ ᱠᱚᱪᱞᱚᱱ ᱠᱷᱚᱱ ᱫᱩᱜᱚᱜ ᱞᱟᱹᱜᱤᱫ ᱥᱤᱫᱚ ᱠᱟᱹᱱᱩ ᱪᱟᱸᱫᱽ ᱵᱷᱟᱭᱨᱚ ᱡᱚᱛᱚ ᱠᱚ ᱥᱟᱯᱲᱟᱣᱮᱱᱟ᱾ ᱥᱤᱫᱚ ᱠᱟᱹᱱᱩ ᱪᱟᱸᱫᱽ ᱵᱷᱟᱭᱨᱚ ᱡᱚᱛᱚ ᱠᱚ ᱥᱟᱯᱲᱟᱣᱮᱱᱟ᱾ ᱦᱩᱞ ᱦᱩᱞ ᱥᱟᱱᱟᱢ ᱯᱟᱲᱟ ᱟᱸᱫᱳᱲ ᱪᱟᱵᱟᱭᱮᱱᱟ᱾ ᱯᱷᱩᱞᱚ ᱡᱷᱟᱱᱚ ᱛᱤᱨᱞᱟᱹ ᱵᱤᱨ ᱦᱚᱸ ᱵᱟᱹᱠᱤᱱ ᱯᱟᱹᱪᱷᱟᱹᱠ ᱞᱮᱱᱟ᱾ ᱯᱷᱩᱞᱳ ᱡᱷᱟᱱᱚ ᱛᱤᱨᱞᱟᱹ ᱵᱤᱨ ᱦᱚᱸ ᱵᱟᱹᱠᱤᱱ ᱯᱟᱹᱪᱷᱟᱹᱠ ᱞᱮᱱᱟ᱾ ᱥᱟᱱᱛᱟᱲ ᱯᱟᱨᱜᱟᱱᱟ ᱵᱷᱚᱜᱽᱱᱟᱰᱤ ᱨᱮ ᱦᱩᱞ ᱥᱮᱸᱜᱮᱞ ᱞᱟᱜᱟᱣᱮ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱜᱟᱰᱟ ᱫᱟᱜ ᱵᱟᱝ ᱞᱤᱸᱜᱤ ᱠᱟᱛᱮ ᱢᱟᱭᱟᱝ ᱞᱤᱸᱜᱤᱭᱮᱱᱟ᱾ ᱟᱢᱟᱜ ᱵᱩᱜᱤ ᱞᱟᱹᱜᱤᱫ ᱛᱮ ᱪᱮ ᱦᱚᱲᱮ ᱠᱟᱹᱢᱤᱭᱟᱢᱟ᱾ ᱟᱸᱜᱷᱟᱲ ᱨᱟᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ᱾ ᱟᱸᱜᱷᱟᱲ ᱨᱟᱵᱟᱝ ᱠᱷᱟᱹᱛᱤᱨ ᱛᱮ ᱪᱮ ᱧᱤᱫᱟᱹᱭ ᱥᱤᱛᱩᱝ ᱟᱢᱟ᱾ ᱟᱢᱟᱢ ᱠᱚᱭᱚᱜ ᱛᱷᱤᱨ ᱟᱠᱟᱫ ᱵᱟᱝᱜᱮᱢ ᱛᱷᱤᱛ ᱡᱚᱝ ᱠᱟᱱᱟ᱾ ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ᱾ ᱫᱤᱥᱚᱢ ᱯᱮᱨᱮᱡ ᱟᱹᱫᱤᱢᱤ ᱠᱚᱫᱚ ᱟᱢ ᱪᱮᱢ ᱵᱮᱯᱟᱨ ᱠᱟᱱᱟ᱾ ᱟᱨ ᱥᱚᱨᱠᱟᱨᱮᱱᱟ ᱟᱹᱫᱤᱢ ᱵᱩᱨᱩ ᱦᱟᱨᱟᱣ ᱪᱟᱵᱟᱭᱮᱱ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱛᱤ ᱯᱚᱴᱚᱡ ᱠᱟᱛᱮ ᱟᱢ ᱫᱚ ᱫᱟᱬᱟ ᱵᱟᱲᱟᱭ ᱢᱮ ᱢᱟ᱾ ᱡᱚᱦᱟᱨ᱾ ᱟᱹᱰᱤ ᱟᱹᱰᱤ ᱥᱟᱨᱦᱟᱣ᱾ ᱟᱵᱚ ᱥᱟᱶᱛᱮ ᱛᱤᱦᱤᱧ ᱱᱤᱛᱚᱜ ᱚᱱᱚᱬᱦᱮ ᱟᱨ ᱥᱮᱨᱮᱧ ᱟᱸᱡᱚᱢᱟᱜ ᱵᱚᱱᱟ All India Santal Writer Association ᱨᱮᱱ Central Executive Body of All India Santal Writer Association ᱨᱮᱱ ᱪᱮᱭᱟᱨᱢᱮᱱ ᱳᱢᱮᱱ ᱨᱮᱱ ᱢᱟᱱᱚᱛᱟᱱᱤ ᱡᱚᱵᱟ ᱢᱩᱨᱢᱩ᱾ ᱱᱩᱭ ᱟᱹᱰᱤ ᱱᱟᱯᱟᱭ ᱢᱤᱫᱴᱮᱱ ᱚᱱᱚᱬᱦᱮ ᱥᱟᱶᱛᱮ ᱢᱤᱫᱴᱮᱱ ᱥᱮᱨᱮᱧ ᱦᱚᱸᱭ ᱟᱸᱡᱚᱢᱟᱜ ᱵᱚᱱᱟ᱾ ᱛᱤᱦᱤᱧ ᱫᱚ ᱠᱟᱱᱟ ᱦᱩᱞ ᱢᱟᱦᱟ ᱨᱮᱱᱟᱜ ᱢᱩᱪᱟᱹᱫ ᱥᱚᱯᱛᱟᱦᱚ, ᱚᱨᱛᱷᱟᱛ ᱜᱟᱯᱟ ᱜᱮ ᱦᱩᱞ ᱮᱛᱚᱦᱚᱵ ᱛᱟᱵᱚᱱᱟ ᱟᱵᱚ ᱥᱟᱱᱛᱟᱲ ᱟᱹᱫᱤᱵᱟᱹᱥᱤ ᱠᱚᱣᱟᱜ ᱥᱮ ᱥᱟᱱᱛᱟᱞ ᱯᱟᱨᱜᱟᱱᱟ ᱨᱮ ᱡᱟᱦᱟᱸ ᱟᱹᱫᱤᱵᱟᱹᱥᱤ ᱠᱚᱣᱟᱜ ᱦᱩᱞ ᱮᱦᱚᱵ ᱞᱮᱱ 1855 ᱥᱟᱞ ᱨᱮ 30ᱥᱮ ᱡᱩᱱ, ᱟᱫᱚ ᱚᱱᱟ ᱩᱭᱦᱟᱹᱨ ᱛᱮᱜᱮ ᱛᱤᱦᱤᱧ ᱫᱚ ᱢᱩᱪᱟᱹᱫ ᱥᱚᱯᱛᱟᱦᱚ ᱞᱮᱠᱟᱛᱮ ᱥᱮ ᱢᱩᱪᱟᱹᱫ ᱫᱤᱱ ᱞᱮᱠᱟᱛᱮ ᱜᱟᱯᱟ ᱠᱷᱚᱡ ᱜᱮ ᱦᱩᱞ ᱮᱦᱚᱵᱚᱜ ᱛᱟᱵᱚᱱᱟ᱾ 1855 ᱡᱩᱫᱤ ᱛᱟᱭᱚᱢ ᱥᱮᱫ ᱵᱚᱱ ᱠᱚᱭᱚᱜᱟ, ᱛᱟᱦᱞᱮ ᱚᱱᱟ ᱦᱤᱥᱟᱹᱵ ᱞᱮᱠᱟᱛᱮ᱾ ᱢᱮᱱᱠᱷᱟᱱ ᱛᱤᱦᱤᱧ ᱫᱤᱥᱟᱹᱭᱟᱵᱚᱱ ᱡᱮ ᱪᱮᱫᱟᱜ ᱥᱟᱱᱛᱟᱞ ᱠᱚ ᱵᱨᱤᱴᱤᱥ ᱵᱤᱨᱩᱫᱽ ᱨᱮᱠᱚ ᱞᱟᱹᱲᱦᱟᱹᱭ ᱞᱮᱱᱟ ᱥᱮ ᱪᱮᱫᱟᱜ ᱠᱚ ᱦᱩᱞ ᱞᱮᱫᱟ᱾ ᱱᱤᱭᱟᱹ ᱵᱚᱱ ᱩᱭᱦᱟᱹᱨ ᱞᱮᱠᱷᱟᱡ ᱜᱮ ᱟᱵᱚ ᱠᱷᱟᱹᱞᱤ ᱠᱚᱲᱟ ᱦᱚᱯᱚᱱ ᱫᱚ ᱵᱟᱝ, ᱚᱱᱟ ᱥᱟᱶ ᱥᱟᱶᱛᱮ ᱛᱤᱨᱞᱟᱹ ᱦᱚᱯᱚᱱ ᱦᱚᱸ ᱚᱱᱟ ᱨᱮ ᱠᱤᱱᱛᱩ ᱚᱝᱥᱚ ᱠᱚ ᱜᱨᱚᱦᱚᱱ ᱞᱮᱫᱟ᱾ ᱥᱮ ᱚᱱᱟᱨᱮ ᱠᱚᱲᱟ ᱦᱚᱯᱚᱱᱟᱜ ᱛᱤᱱᱟᱹᱜ ᱤᱭᱟᱹ ᱛᱟᱦᱮᱸ ᱠᱟᱱᱟ, ᱵᱷᱟᱜᱽ ᱛᱟᱦᱮᱸ ᱠᱟᱱᱟ, ᱚᱱᱠᱟ ᱜᱮ ᱠᱤᱱᱛᱩ ᱛᱤᱨᱞᱟᱹ ᱦᱚᱯᱚᱱᱟᱜ ᱦᱚᱸ ᱵᱷᱟᱜᱽ ᱛᱟᱦᱮᱸ ᱠᱟᱱᱟ᱾ ᱡᱮᱢᱚᱱ ᱯᱷᱩᱞᱳ ᱡᱷᱟᱱᱚᱣᱟᱜ ᱠᱟᱛᱷᱟ ᱫᱚ ᱵᱟᱝ ᱵᱚᱱ ᱦᱤᱲᱤᱧ ᱫᱟᱲᱮᱭᱟᱜᱼᱟ᱾ ᱚᱱᱠᱟ ᱜᱮ ᱚᱱᱟ ᱦᱤᱥᱟᱹᱵ ᱛᱮᱜᱮ ᱛᱤᱦᱤᱧ ᱫᱚ ᱦᱟᱸᱜ ᱱᱤᱭᱟᱹ ᱦᱩᱞ ᱢᱟᱦᱟ ᱨᱮᱱᱟᱜ ᱯᱟᱨᱚᱢᱮᱱ ᱵᱟᱨ ᱯᱮ ᱢᱟᱦᱟ ᱥᱮ ᱫᱤᱱ ᱫᱚ ᱠᱚᱲᱟ ᱦᱚᱯᱚᱱᱤᱧ ᱟᱹᱜᱩ ᱞᱮᱫ ᱠᱚᱣᱟ ᱥᱮ ᱟᱵᱚ ᱵᱟᱵᱟ ᱛᱟᱠᱚᱧ ᱟᱹᱜᱩ ᱞᱮᱫ ᱠᱚᱣᱟ᱾ ᱛᱤᱦᱤᱧ ᱫᱚ ᱢᱩᱪᱟᱹᱫ ᱫᱤᱱ ᱨᱮᱫᱚ ᱠᱤᱱᱛᱩ ᱱᱩᱠᱩ ᱛᱤᱨᱞᱟᱹ ᱠᱚᱣᱟᱜ ᱫᱟᱣ ᱤᱧ ᱮᱢ ᱠᱟᱫᱟ᱾ ᱚᱱᱟ ᱦᱤᱥᱟᱹᱵ ᱛᱮᱫᱚ ᱠᱤᱱᱛᱩ ᱚᱠᱚᱭ ᱜᱮ ᱵᱟᱯᱮ ᱢᱮᱱ ᱫᱟᱲᱮᱭᱟᱹᱧᱟ ᱡᱮ ᱛᱤᱨᱞᱟᱹ ᱦᱚᱯᱚᱱ ᱫᱚ ᱵᱟᱝ ᱤᱧ ᱥᱚᱸᱜᱮ ᱞᱮᱫ ᱠᱚᱣᱟ᱾ ᱛᱤᱦᱤᱧ ᱵᱟᱨ ᱦᱚᱲ ᱟᱵᱚ ᱥᱟᱛᱮ ᱦᱮᱱᱟᱜ ᱠᱤᱱᱟ, ᱡᱚᱵᱟ ᱢᱩᱨᱢᱩ, ᱡᱟᱦᱟᱸᱭ ᱫᱚ ᱦᱟᱸᱜ All India Santal Writer Association ᱨᱮᱱ ᱪᱮᱭᱟᱨᱢᱮᱱ ᱠᱟᱱᱟᱭ, ᱟᱨ ᱢᱤᱫᱴᱮᱱ ᱢᱟᱱᱚᱛᱟᱱᱤ ᱡᱚᱭᱚᱱᱛᱤ ᱢᱩᱨᱢᱩ ᱦᱮᱱᱟᱭ ᱛᱟᱵᱚᱱᱟ, ᱡᱟᱦᱟᱸᱭ ᱫᱚ ᱢᱟᱪᱮᱛ ᱠᱟᱱ ᱛᱟᱵᱚᱱᱟᱭ᱾ ᱟᱫᱚ ᱱᱤᱛᱚᱜ ᱫᱚ ᱜᱟᱞᱚᱪ ᱵᱚᱱ ᱟᱸᱡᱚᱢᱟ ᱢᱟᱪᱮᱛᱟᱹᱱᱤ ᱡᱚᱭᱚᱱᱛᱤ ᱢᱩᱨᱢᱩᱣᱟᱜ ᱱᱤᱭᱟᱹ ᱦᱩᱞ ᱪᱮᱛᱟᱱ ᱨᱮ ᱜᱟᱞᱚᱪ᱾ ᱦᱩᱞ ᱪᱮᱫᱟᱜ ᱦᱩᱭ ᱞᱮᱱᱟ, ᱦᱩᱞ ᱪᱮᱫ ᱠᱷᱟᱹᱛᱤᱨ ᱛᱮ ᱱᱩᱠᱩ ᱟᱵᱚ ᱥᱟᱱᱛᱟᱲ ᱜᱟᱛᱟᱠ ᱨᱮᱱ ᱦᱚᱲ ᱤᱝᱨᱮᱡᱽ ᱥᱟᱛᱮ, ᱩᱱᱠᱩ ᱠᱚ ᱵᱟᱲᱟᱭ ᱜᱮᱭᱟ ᱟᱞᱮ ᱤᱝᱨᱮᱡᱽ ᱥᱟᱛᱮ ᱞᱟᱹᱲᱦᱟᱹᱭ ᱨᱮ ᱵᱟᱝᱞᱮ ᱫᱟᱲᱮᱭᱟᱜᱼᱟ, ᱥᱮ ᱤᱝᱨᱮᱡᱽ ᱠᱚᱣᱟᱜ ᱥᱮᱸᱜᱮᱞ ᱴᱩᱴᱤ ᱥᱟᱶ ᱟᱞᱮᱭᱟᱜ ᱟᱜ ᱟᱹᱯᱟᱹᱲᱤ ᱵᱟᱝ ᱫᱟᱲᱮᱭᱟᱜᱼᱟ, ᱮᱱᱦᱚᱸ ᱪᱮᱫᱟᱜ, ᱪᱮᱫ ᱠᱟᱠᱷᱟᱱ ᱛᱮ ᱱᱤᱭᱟᱹ ᱥᱟᱱᱛᱟᱞ ᱢᱟᱭᱟᱝ ᱞᱚᱞᱚᱭᱮᱱ ᱛᱟᱠᱚᱣᱟ ᱟᱨ ᱱᱩᱠᱩ ᱤᱝᱨᱮᱡᱽ ᱵᱤᱨᱩᱫᱽ ᱨᱮᱠᱚ ᱛᱟᱯᱟᱢ ᱛᱩᱯᱩᱡ ᱨᱮᱠᱚ ᱪᱟᱞᱟᱣ ᱮᱱᱟ? ᱚᱱᱟ ᱜᱟᱞᱚᱪ ᱞᱟᱹᱜᱤᱫ ᱛᱮ ᱛᱮᱦᱮᱧ ᱟᱵᱚ ᱥᱟᱢᱟᱝ ᱨᱮᱭ ᱥᱟᱢᱟᱝᱚᱜ ᱠᱟᱱᱟ ᱡᱚᱭᱚᱱᱛᱤ ᱢᱩᱨᱢᱩ ᱵᱟᱥᱠᱮ᱾ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ, ᱟᱢ ᱢᱟ ᱟᱢᱟᱜ ᱜᱟᱞᱚᱪ ᱛᱷᱚᱲᱟ ᱫᱚᱦᱚᱭ ᱛᱟᱢ᱾ ᱢᱮᱢ, ᱟᱸᱡᱚᱢ ᱫᱟ? ᱦᱳᱭ, ᱟᱸᱡᱚᱢᱚᱜ ᱠᱟᱱᱟ᱾ ᱟᱪᱪᱷᱟ, ᱞᱟᱦᱟ ᱨᱮᱜᱤᱧ ᱞᱟᱹᱭ ᱩᱛᱟᱹᱨ ᱠᱟᱜ ᱜᱮ, ᱢᱮᱰᱟᱢᱟᱜ ᱛᱷᱚᱲᱟ ᱱᱮᱴᱣᱟᱨᱠ ᱛᱷᱚᱲᱟ ᱰᱤᱥᱴᱟᱨᱵ ᱜᱮᱛᱟᱭ, ᱠᱟᱨᱚᱱ ᱫᱚ ᱟᱠᱚ ᱥᱮᱫ ᱦᱟᱸᱜ ᱫᱟᱜ ᱡᱟᱹᱲᱤ ᱥᱮ ᱥᱮᱨᱢᱟ ᱡᱟᱹᱲᱤ ᱡᱟᱦᱟᱸ ᱠᱚ ᱢᱮᱱ, ᱚᱱᱟ ᱛᱷᱚᱲᱟ ᱟᱹᱰᱤ ᱠᱟᱡᱟᱠ ᱜᱮ ᱪᱟᱞᱟᱜ ᱠᱟᱱᱟ᱾ ᱚᱱᱟ ᱠᱷᱟᱹᱛᱤᱨ ᱛᱮ ᱛᱷᱚᱲᱟ ᱱᱮᱴᱣᱟᱨᱠ ᱰᱤᱥᱴᱟᱨᱵ ᱜᱮᱛᱟᱭᱟ᱾ ᱡᱩᱫᱤ ᱦᱟᱸᱜ ᱵᱟᱭ ᱪᱟᱱᱥ ᱡᱩᱫᱤ ᱠᱟᱛᱷᱟ ᱵᱟᱝ ᱟᱸᱡᱚᱢᱚᱜ ᱛᱟᱭᱟ, ᱚᱱᱟ ᱞᱟᱹᱜᱤᱫ ᱛᱮᱫᱚ ᱡᱚᱛᱚ ᱦᱚᱲ ᱵᱚᱱ, ᱤᱧ ᱦᱚᱸ ᱵᱚᱞᱮ ᱯᱮ ᱤᱠᱟᱹ ᱠᱟᱹᱧᱟ᱾ ᱢᱟ ᱢᱮᱰᱟᱢ, ᱦᱩᱞ ᱪᱮᱛᱟᱱ ᱨᱮ ᱱᱤᱛᱚᱜ ᱢᱤᱫᱴᱮᱱ ᱛᱷᱩᱛᱤ᱾ ᱥᱟᱱᱟᱢ ᱠᱚ ᱥᱤᱸᱜᱟᱹᱲ ᱵᱮᱲᱟ ᱱᱚᱣᱟ ᱜᱩᱜᱩᱞ ᱢᱤᱴ ᱨᱮ ᱦᱩᱞᱥᱟᱹᱭ ᱡᱚᱦᱟᱨ ᱵᱟᱲᱟᱭ ᱦᱚᱪᱚ ᱠᱟᱛᱮ, ᱱᱚᱜᱼᱚᱭᱟᱜ ᱛᱮᱦᱮᱧ ᱵᱟᱫ ᱜᱟᱯᱟ ᱜᱮ ᱟᱵᱚᱣᱟᱜ ᱡᱟᱦᱟᱸ ᱦᱩᱞ ᱢᱟᱦᱟ ᱜᱚᱴᱟ ᱫᱤᱥᱚᱢ ᱡᱟᱠᱟᱛ ᱥᱮ ᱫᱷᱟᱹᱨᱛᱤ ᱡᱟᱠᱟᱛ ᱦᱟᱸᱜ ᱠᱚ ᱢᱟᱱᱟᱣᱟ, ᱚᱱᱟ ᱞᱟᱦᱟ ᱨᱮᱜᱮ ᱢᱤᱫ ᱜᱩᱜᱩᱞ ᱢᱤᱴ ᱛᱟᱞᱟᱛᱮ ᱟᱵᱚ ᱱᱚᱣᱟ ᱠᱟᱛᱷᱟ ᱜᱟᱞᱚᱪ ᱨᱮᱱᱟᱜ ᱵᱚᱱ ᱨᱤᱠᱟᱹᱭᱮᱫᱟ᱾ ᱛᱚ ᱱᱚᱰᱮ ᱤᱧ ᱦᱚᱸ ᱫᱟᱣ ᱤᱧ ᱧᱟᱢ ᱟᱠᱟᱫ ᱛᱮ ᱟᱹᱰᱤ ᱨᱟᱹᱥᱠᱟᱹᱧ ᱟᱹᱭᱠᱟᱹᱣ ᱮᱫᱟ᱾ ᱛᱟᱦᱞᱮ ᱱᱚᱜᱼᱚᱭ ᱡᱮ ᱦᱩᱞ ᱠᱟᱛᱷᱟ ᱵᱚᱱ ᱢᱮᱱ ᱮᱫᱟ, ᱛᱟᱦᱞᱮ ᱦᱩᱞ ᱢᱮᱱ ᱢᱟᱲᱟᱝ ᱦᱩᱞ ᱚᱠᱟ ᱠᱚ ᱢᱮᱛᱟᱜ ᱠᱟᱱᱟ, ᱱᱚᱣᱟ ᱨᱮᱱᱟᱜ ᱟᱵᱚ ᱢᱮᱱᱮᱫ ᱵᱟᱰᱟᱭ ᱞᱟᱜᱟᱣ ᱵᱚᱱᱟ᱾ ᱥᱮ ᱦᱩᱞ ᱫᱚ ᱪᱮᱫ ᱠᱟᱱᱟ? ᱦᱩᱞ ᱠᱟᱛᱷᱟ ᱨᱮᱱᱟᱜ ᱟᱹᱲᱟᱹ ᱫᱚ ᱡᱩᱫᱤ ᱦᱩᱰᱤᱧ ᱜᱮ ᱨᱮᱦᱚᱸ, ᱱᱚᱣᱟ ᱠᱟᱛᱷᱟ ᱨᱮᱱᱟᱜ ᱢᱮᱱᱮᱫ ᱫᱚ ᱟᱹᱰᱤ ᱠᱷᱟᱸᱫᱽᱨᱤ ᱜᱮᱭᱟ᱾ ᱱᱚᱣᱟ ᱦᱩᱞ ᱠᱟᱛᱷᱟ ᱫᱚ ᱢᱤᱫ ᱠᱟᱛᱷᱟ ᱛᱮ ᱞᱟᱹᱭ ᱫᱚ ᱟᱹᱰᱤ ᱟᱡᱷᱟᱴ ᱜᱮᱭᱟ᱾ ᱮᱱᱦᱚᱸ ᱢᱤᱫ ᱠᱟᱛᱷᱟ ᱛᱮ ᱞᱟᱹᱭ ᱞᱮᱠᱷᱟᱱ ᱱᱚᱣᱟ ᱦᱩᱞ ᱨᱮᱱᱟᱜ ᱢᱮᱱᱮᱫ ᱫᱚ ᱞᱟᱹᱲᱦᱟᱹᱭ ᱠᱟᱱᱟ ᱟᱨ ᱵᱟᱝᱞᱟ ᱛᱮᱫᱚ ᱵᱤᱫᱽᱨᱳᱦᱚ ᱠᱟᱱᱟ᱾ ᱟᱸᱡᱚᱢᱚᱜ ᱠᱟᱱᱟ? ᱦᱮᱸ ᱢᱮᱢ, ᱟᱸᱡᱚᱢᱚᱜ ᱠᱟᱱᱟ, ᱟᱸᱡᱚᱢᱚᱜ ᱠᱟᱱᱟ ᱢᱮᱰᱟᱢ, ᱨᱚᱲ ᱢᱮ᱾ ᱢᱮᱱᱠᱷᱟᱱ ᱠᱩᱠᱞᱤ ᱦᱤᱡᱩᱜᱼᱟ, ᱱᱚᱣᱟ ᱞᱟᱹᱲᱦᱟᱹᱭ ᱥᱮ ᱵᱤᱫᱽᱨᱳᱦᱚ ᱫᱚ ᱪᱮᱫᱟᱜ ᱦᱩᱭ ᱞᱮᱱᱟ? ᱟᱨ ᱚᱠᱚᱭ ᱠᱚ ᱥᱟᱶᱜᱮ ᱵᱟᱝ ᱱᱚᱣᱟ ᱞᱟᱹᱲᱦᱟᱹᱭ ᱦᱩᱭ ᱞᱮᱱᱟ? ᱱᱚᱣᱟ ᱨᱮᱱᱟᱜ ᱛᱮᱞᱟ ᱨᱮ ᱞᱟᱹᱭ ᱜᱟᱱᱚᱜᱼᱟ ᱡᱮ ᱟᱵᱚ ᱟᱹᱫᱤᱵᱟᱹᱥᱤ ᱥᱟᱱᱛᱟᱲ ᱫᱚ ᱢᱟᱹᱱᱢᱤ ᱠᱟᱱᱟ ᱵᱚᱱ᱾ ᱵᱤᱨ ᱵᱩᱨᱩ ᱜᱟᱰᱟ ᱢᱩᱰᱩ ᱢᱟᱜ ᱥᱟᱯᱷᱟ ᱠᱟᱛᱮ ᱪᱟᱥ ᱞᱟᱹᱜᱤᱫ ᱡᱩᱢᱤ ᱵᱚᱱ ᱛᱮᱭᱟᱨ ᱞᱮᱫᱟ᱾ ᱦᱚᱲᱢᱚ ᱫᱟᱲᱮ ᱠᱷᱟᱴᱟᱣ ᱠᱟᱛᱮ ᱱᱟᱯᱟᱭ ᱛᱮ ᱜᱤᱨᱟᱹᱵᱟᱥ ᱮᱛᱚᱦᱚᱵ ᱨᱮᱱᱟᱜ ᱵᱚᱱ ᱨᱤᱠᱟᱹ ᱞᱮᱫᱟ᱾ ᱴᱷᱤᱠ ᱱᱚᱝᱠᱟᱱ ᱚᱠᱛᱚ ᱨᱮ, ᱴᱷᱤᱠ ᱱᱚᱝᱠᱟᱱ ᱚᱠᱛᱚ ᱨᱮᱜᱮ ᱦᱮᱡ ᱥᱮᱴᱮᱨᱮᱱᱟ ᱡᱤᱭᱚᱱ ᱨᱮ ᱫᱩᱠ ᱨᱮᱱᱟᱜ ᱦᱮᱸᱫᱮ ᱨᱤᱢᱤᱞ, ᱢᱮᱱᱫᱚ ᱡᱳᱛᱫᱟᱨ, ᱡᱩᱢᱤᱫᱟᱨ, ᱢᱚᱦᱟᱡᱚᱱ ᱟᱨ ᱤᱝᱨᱮᱡᱽ ᱠᱚ, ᱩᱱᱠᱩ ᱯᱩᱨ ᱦᱟᱨᱛᱟ ᱠᱚᱣᱟᱜ ᱱᱟᱦᱟᱪᱟᱨ, ᱨᱚᱰᱚᱡ ᱠᱚᱪᱞᱚᱱ ᱟᱨ ᱟᱵᱚ ᱪᱮᱛᱟᱱ ᱨᱮ ᱮᱛᱚᱦᱚᱵ ᱮᱱᱟ᱾ ᱮᱢᱚᱱ ᱪᱮᱫ ᱛᱤᱨᱞᱟᱹ ᱠᱚᱣᱟᱜ ᱢᱟᱹᱱ ᱤᱡᱽᱡᱚᱛ ᱪᱮᱛᱟᱱ ᱨᱮ ᱞᱚᱠᱟᱜᱷᱩᱴᱤ ᱠᱷᱳᱞ ᱠᱚ ᱮᱛᱚᱦᱚᱵ ᱠᱮᱫᱟ᱾ ᱵᱟᱹᱭ ᱵᱟᱹᱭᱛᱮ ᱥᱟᱥᱮᱛ ᱠᱚᱪᱞᱚᱱ ᱱᱟᱦᱟᱪᱟᱨ ᱵᱟᱹᱲᱛᱤ ᱤᱫᱤᱭᱮᱱᱟ᱾ ᱱᱚᱝᱠᱟᱱᱟᱜ ᱵᱟᱹᱲᱤᱡ ᱵᱤᱨᱩᱫᱽ ᱨᱮ ᱟᱵᱚᱨᱮᱱ ᱦᱩᱞᱜᱟᱹᱨᱤᱭᱟᱹ, ᱟᱵᱚᱨᱮᱱ ᱫᱤᱞᱜᱟᱹᱨᱤᱭᱟᱹ, ᱟᱵᱚᱨᱮᱱ ᱵᱤᱨ ᱵᱟᱱᱴᱟ ᱥᱤᱫᱩ ᱠᱟᱹᱱᱩ ᱛᱷᱤᱨ ᱵᱟᱝᱠᱤᱱ ᱛᱟᱦᱮᱸ ᱫᱟᱲᱮᱭᱟᱫᱟ᱾ ᱩᱱᱠᱤᱱᱟᱜ ᱢᱟᱭᱟᱢ ᱥᱤᱨ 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 ᱛᱮ ᱪᱷᱚᱱᱴᱟᱞ ᱨᱟᱠᱟᱵ, ᱪᱷᱚᱱᱴᱟᱞ ᱟᱬᱜᱚ ᱮᱛᱚᱦᱚᱵ ᱮᱱᱟ᱾ ᱩᱱᱠᱤᱱ ᱠᱤᱱ ᱜᱚᱴᱟ ᱠᱮᱫᱟ, ᱱᱚᱝᱠᱟᱱ ᱛᱤᱨᱞᱟᱹ ᱪᱮᱛᱟᱱ ᱱᱟᱦᱟᱪᱟᱨ, ᱟᱵᱚ ᱪᱮᱛᱟᱱ ᱨᱚᱰᱚᱡ ᱠᱚᱪᱞᱚᱱ ᱡᱩᱫᱤ ᱦᱩᱭ ᱤᱫᱤᱜᱼᱟ, ᱛᱟᱦᱞᱮ ᱠᱷᱟᱱ ᱟᱵᱚᱣᱟᱜ ᱚᱥᱛᱤᱛᱛᱚ ᱪᱮᱫ ᱦᱚᱸ ᱵᱟᱝ ᱛᱟᱦᱮᱱᱟ᱾ ᱚᱱᱟᱛᱮ ᱩᱱᱠᱤᱱ ᱠᱤᱱ ᱜᱚᱴᱟ ᱠᱮᱫᱟ, ᱱᱚᱣᱟ ᱵᱤᱨᱩᱫᱽ ᱨᱮ ᱯᱨᱚᱛᱤᱵᱟᱫ ᱨᱮᱱᱟᱜ ᱞᱟᱹᱠᱛᱤ ᱠᱟᱱᱟ᱾ ᱚᱱᱟᱛᱮ ᱩᱱᱠᱤᱱ 1855 ᱥᱟᱞ ᱨᱮᱱᱟᱜ ᱱᱚᱣᱟ 30ᱥᱮ ᱡᱩᱱ ᱦᱤᱞᱳᱜ ᱥᱟᱱᱟᱢ ᱠᱚ ᱟᱹᱛᱩ ᱟᱹᱛᱩ, ᱫᱤᱥᱚᱢ ᱫᱤᱥᱚᱢ ᱥᱟᱨᱡᱚᱢ ᱰᱟᱹᱨᱣᱟᱹᱜ ᱠᱩᱞ ᱠᱟᱛᱮ ᱱᱮᱣᱛᱟ ᱜᱤᱨᱟᱹ ᱠᱤᱱ ᱵᱷᱮᱡᱟ ᱠᱮᱫᱟ ᱡᱮ ᱱᱚᱣᱟ ᱵᱤᱨᱩᱫᱽ ᱨᱮ ᱟᱵᱚ ᱦᱩᱞ ᱵᱚᱱ ᱡᱟᱹᱨᱤᱭᱟ ᱥᱮ ᱞᱟᱹᱲᱦᱟᱹᱭᱟᱵᱚᱱ᱾ ᱢᱤᱫᱴᱟᱝ ᱡᱟᱹᱛᱤ ᱥᱮ ᱢᱤᱫᱴᱟᱝ ᱥᱚᱢᱟᱡᱽ ᱥᱮ ᱢᱤᱫᱴᱟᱝ ᱟᱹᱫᱤᱵᱟᱹᱥᱤ ᱜᱟᱛᱟᱠ ᱨᱮᱱ ᱢᱟᱹᱱᱢᱤ ᱠᱚ ᱛᱤᱱᱟᱹᱜ ᱱᱟᱦᱟᱪᱟᱨ ᱨᱚᱰᱚᱡ ᱠᱚᱪᱞᱚᱱ ᱦᱩᱭ ᱞᱮᱱᱠᱷᱟᱱ ᱱᱚᱝᱠᱟᱱᱟᱜ ᱢᱤᱫᱴᱟᱝ ᱯᱟᱱᱛᱷᱟ ᱠᱚ ᱟᱯᱱᱟᱨ ᱫᱟᱲᱮᱭᱟᱜᱼᱟ ᱥᱮ ᱱᱚᱝᱠᱟᱱᱟᱜ ᱯᱟᱱᱛᱷᱟ ᱠᱚ ᱦᱟᱛᱟᱣ ᱫᱟᱲᱮᱭᱟᱜᱼᱟ᱾ ᱱᱚᱝᱠᱟᱱᱟᱜ ᱱᱚᱰᱮ ᱠᱷᱚᱱ ᱟᱵᱚ ᱱᱚᱝᱠᱟᱱᱟᱜ ᱪᱤᱱᱛᱟᱹ ᱵᱷᱟᱵᱽᱱᱟ ᱞᱟᱹᱠᱛᱤ ᱠᱟᱱᱟ᱾ ᱛᱮᱦᱮᱧ ᱡᱟᱦᱟᱸᱭ ᱥᱤᱫᱩ ᱠᱟᱹᱱᱩ ᱪᱟᱸᱫᱽ ᱵᱷᱟᱭᱨᱳᱣᱟᱜ ᱠᱟᱛᱷᱟ ᱱᱚᱰᱮ ᱧᱟᱢ ᱮᱫᱟ ᱵᱚᱱ ᱟᱵᱚᱣᱟᱜ ᱱᱚᱣᱟ ᱦᱩᱞ ᱨᱮᱱᱟᱜ ᱱᱟᱜᱟᱢ ᱨᱮ, ᱛᱮᱦᱮᱧ ᱱᱚᱰᱮ ᱥᱩᱫᱷᱩ ᱩᱱᱠᱩ ᱥᱩᱢᱩᱝ ᱫᱚ ᱵᱟᱝ, ᱛᱮᱦᱮᱧ ᱱᱚᱣᱟ ᱞᱟᱹᱲᱦᱟᱹᱭ ᱨᱮ ᱯᱷᱩᱞᱳ ᱡᱷᱟᱱᱳ ᱛᱤᱨᱞᱟᱹ ᱠᱚᱦᱚᱸ ᱵᱟᱝ ᱠᱚ ᱛᱟᱭᱱᱚᱢ ᱞᱮᱱᱟ᱾ ᱡᱟᱦᱟᱸ ᱞᱮᱠᱟᱱᱟᱜ ᱥᱟᱯᱟᱵ, ᱵᱤᱱᱴᱤ, ᱴᱟᱸᱜᱟ, ᱫᱟᱛᱨᱚᱢ, ᱠᱟᱹᱴᱟᱹᱨᱤ, ᱥᱟᱱᱟᱢ ᱠᱚ ᱥᱟᱯᱟᱵ ᱟᱛᱮᱫ ᱩᱱᱠᱩ ᱦᱚᱸ ᱞᱟᱹᱲᱦᱟᱹᱭ ᱨᱮᱠᱚ ᱟᱬᱜᱚ ᱞᱮᱱᱟ᱾ ᱱᱚᱣᱟ ᱞᱟᱹᱲᱦᱟᱹᱭ ᱨᱮ ᱩᱱᱠᱩᱣᱟᱜ ᱵᱚᱛᱚᱨ ᱛᱟᱦᱮᱸ ᱠᱟᱱ ᱨᱮᱦᱚᱸ, ᱚᱱᱟ ᱠᱷᱚᱱ ᱡᱟᱹᱥᱛᱤ ᱵᱚᱛᱚᱨ ᱛᱟᱦᱮᱸ ᱠᱟᱱᱟ ᱟᱞᱮ ᱪᱮᱛᱟᱱ ᱨᱮ ᱤᱝᱨᱮᱡᱽ ᱡᱳᱛᱫᱟᱨ ᱡᱚᱢᱤᱫᱟᱨ ᱠᱚᱣᱟᱜ ᱱᱟᱦᱟᱪᱟᱨ ᱠᱚᱪᱞᱚᱱ ᱛᱮ ᱟᱞᱮᱭᱟᱜ ᱚᱥᱛᱤᱛᱛᱚ ᱜᱮ ᱵᱟᱝ ᱛᱟᱦᱮᱱᱟ᱾ ᱢᱤᱫ ᱫᱤᱱ ᱟᱞᱮ ᱱᱚᱣᱟ ᱟᱞᱮᱭᱟᱜ ᱱᱟᱜᱟᱢ ᱟᱨ ᱟᱜᱟᱢ ᱢᱮᱱᱛᱮ ᱪᱮᱫ ᱜᱮ ᱵᱟᱝ ᱛᱟᱦᱮᱱᱟ᱾ ᱚᱱᱟᱛᱮ ᱩᱱᱠᱩ 1855 ᱥᱟᱞ ᱨᱮ ᱱᱚᱣᱟ ᱦᱩᱞ ᱠᱚ ᱡᱟᱹᱨᱤ ᱞᱮᱫᱟ, ᱡᱟᱦᱟᱸ ᱨᱮᱫᱚ ᱦᱟᱡᱟᱨ ᱦᱟᱡᱟᱨ ᱞᱟᱠᱷ ᱢᱟᱹᱱᱢᱤᱭᱟᱜ ᱡᱤᱣᱤ ᱵᱟᱹᱛᱤ ᱤᱲᱤᱡ ᱞᱮᱱᱟ, ᱡᱟᱦᱟᱸ ᱨᱮᱫᱚ ᱢᱟᱭᱟᱢ ᱜᱟᱰᱟ ᱞᱤᱸᱜᱤ ᱞᱮᱱᱟ, ᱡᱟᱦᱟᱸ ᱨᱮ ᱤᱝᱨᱮᱡᱽ ᱠᱚᱣᱟᱜ ᱵᱟᱱᱫᱩᱠ ᱜᱩᱞᱤ ᱥᱮ ᱵᱟᱱᱫᱩᱠ ᱴᱩᱴᱤ ᱥᱟᱶ ᱥᱟᱨ ᱟᱹᱯᱟᱹᱲᱤ ᱨᱮᱱᱟᱜ ᱠᱳᱱᱳ ᱛᱩᱞᱚᱱᱟ ᱜᱮ ᱵᱟᱝ ᱦᱩᱭᱩᱜᱼᱟ᱾ ᱮᱱᱦᱚᱸ ᱪᱮᱫᱟᱜ ᱥᱤᱫᱩ ᱠᱟᱹᱱᱩ, ᱵᱤᱨᱥᱟ ᱢᱩᱱᱰᱟ, ᱪᱟᱸᱫᱽ ᱵᱷᱳᱭᱨᱚᱵ, ᱯᱷᱩᱞᱳ ᱡᱷᱟᱱᱩ ᱱᱚᱣᱟ ᱞᱟᱹᱲᱦᱟᱹᱭ ᱨᱮᱠᱚ ᱫᱚᱱ ᱠᱷᱟᱸᱫᱽᱞᱮ ᱞᱮᱱᱟ᱾ ᱛᱮᱦᱮᱧ ᱡᱩᱫᱤ ᱟᱵᱚ ᱱᱚᱣᱟ ᱵᱚᱱ ᱦᱩᱫᱤᱥᱟ, ᱛᱮᱦᱮᱧ ᱡᱩᱫᱤ ᱟᱵᱚ ᱱᱤᱛ ᱨᱮᱱ ᱡᱟᱦᱟᱸᱭ ᱡᱮᱱᱟᱨᱮᱥᱚᱱ ᱠᱚ, ᱱᱤᱛ ᱨᱮᱱ ᱡᱟᱦᱟᱸ ᱢᱟᱹᱭ ᱵᱟᱹᱵᱩ ᱠᱚ, ᱱᱤᱛ ᱨᱮᱱ ᱥᱚᱢᱟᱡᱽ ᱥᱩᱥᱟᱹᱨᱤᱭᱟᱹ ᱠᱚ, ᱥᱚᱢᱟᱡᱽ ᱫᱚᱨᱚᱫᱤᱭᱟᱹ ᱠᱚ ᱡᱩᱫᱤ ᱱᱚᱣᱟ ᱵᱚᱱ ᱩᱭᱦᱟᱹᱨᱟ, ᱥᱟᱹᱨᱤᱜᱮ ᱠᱤ ᱟᱵᱚᱣᱟᱜ ᱢᱟᱭᱟᱢ ᱵᱟᱝ ᱞᱚᱞᱚᱜᱼᱟ? ᱥᱩᱫᱷᱩ ᱦᱩᱞ ᱢᱟᱱᱮ ᱢᱤᱫᱴᱤᱡ ᱵᱤᱫᱽᱫᱨᱳᱦᱚ ᱥᱮ ᱢᱤᱫᱴᱮᱡ ᱞᱟᱹᱲᱦᱟᱹᱭ ᱠᱟᱛᱷᱟ, ᱱᱚᱣᱟ ᱫᱚ ᱟᱹᱰᱤ ᱢᱟᱨᱟᱝ ᱠᱟᱛᱷᱟ ᱠᱟᱱᱟ᱾ ᱞᱟᱹᱲᱦᱟᱹᱭ ᱢᱮᱱ ᱞᱮᱠᱷᱟᱱ ᱜᱮ ᱡᱮ ᱢᱤᱫᱴᱤᱡ ᱦᱩᱞ ᱦᱩᱭᱩᱜᱼᱟ ᱥᱮ ᱚᱱᱠᱟᱱᱟᱜ ᱫᱚ ᱵᱟᱝ ᱠᱟᱱᱟ᱾ ᱱᱚᱣᱟ ᱞᱟᱹᱲᱦᱟᱹᱭ ᱨᱮᱱᱟᱜ ᱠᱷᱟᱸᱫᱽᱨᱤ ᱥᱮ ᱱᱚᱣᱟ ᱨᱮᱱᱟᱜ ᱡᱟᱦᱟᱸ ᱢᱮᱱᱮᱛ, ᱱᱚᱣᱟ ᱫᱚ ᱟᱹᱰᱤ ᱵᱷᱮᱜᱟᱨ ᱜᱮᱭᱟ᱾ ᱛᱟᱦᱞᱮ ᱡᱩᱫᱤ ᱵᱚᱱ ᱢᱮᱱᱟ ᱞᱟᱹᱲᱦᱟᱹᱭ ᱢᱟᱱᱮ ᱜᱮ ᱡᱩᱫᱤ ᱵᱤᱫᱽᱫᱨᱳᱦᱚ ᱥᱮ ᱦᱩᱞ ᱠᱟᱱᱟ, ᱛᱟᱦᱞᱮ ᱠᱷᱟᱱ ᱢᱤᱫᱴᱮᱱ ᱜᱷᱟᱨᱚᱸᱡᱽ ᱨᱮ ᱡᱩᱫᱤ ᱞᱟᱹᱲᱦᱟᱹᱭ ᱦᱩᱭᱩᱜᱼᱟ, ᱚᱱᱟ ᱦᱚᱸᱛᱚ ᱵᱤᱫᱽᱫᱨᱳᱦᱚ ᱠᱟᱱᱟ᱾ ᱢᱮᱱᱠᱷᱟᱱ ᱵᱟᱝ, ᱱᱚᱣᱟ ᱫᱚ ᱦᱩᱭᱩᱜ ᱠᱟᱱᱟ ᱢᱤᱫᱴᱤᱡ ᱢᱩᱥᱴᱤᱢᱮᱭᱚ, ᱢᱤᱫᱴᱮᱱ ᱜᱷᱟᱨᱚᱸᱡᱽ ᱪᱮᱛᱟᱱ ᱨᱮ ᱡᱟᱦᱟᱸ ᱟᱱᱟᱴ ᱥᱤᱨᱡᱟᱹᱜ ᱠᱟᱱᱟ, ᱚᱱᱟ ᱫᱚ ᱦᱩᱞ ᱵᱟᱝ ᱦᱩᱭ ᱫᱟᱲᱮᱭᱟᱜᱼᱟ᱾ ᱡᱟᱦᱟᱸ ᱫᱚ ᱢᱤᱫᱴᱟᱝ ᱡᱟᱹᱛᱤ, ᱢᱤᱫᱴᱟᱝ ᱜᱟᱛᱟᱠ ᱨᱮᱱ ᱢᱟᱹᱱᱢᱤ ᱪᱮᱛᱟᱱ ᱨᱮ ᱨᱚᱰᱚᱡ ᱠᱚᱪᱞᱚᱱ, ᱱᱟᱦᱟᱪᱟᱨ, ᱥᱤᱭᱟᱹ ᱡᱟᱹᱨᱤ ᱠᱚᱪᱞᱚᱱ ᱛᱮ ᱢᱟᱹᱱᱢᱤ ᱠᱚ ᱡᱮᱨᱵᱟᱨ ᱪᱟᱵᱟᱜ ᱠᱟᱱᱟ᱾ ᱡᱟᱦᱟᱸ ᱨᱮᱫᱚ ᱥᱤᱧ ᱧᱤᱫᱟᱹ ᱛᱤᱨᱞᱟᱹ ᱠᱚᱣᱟᱜ ᱜᱚᱜᱚ ᱟᱧᱪᱟᱨ ᱠᱚᱲᱟᱢ ᱪᱮᱛᱟᱱ ᱨᱮ ᱠᱷᱚᱱ ᱦᱟᱹᱥᱩᱨᱚᱜ ᱠᱟᱱᱟ, ᱡᱟᱦᱟᱸ ᱨᱮᱫᱚ ᱩᱱᱠᱩᱣᱟᱜ ᱢᱟᱹᱱ ᱤᱡᱽᱡᱚᱛ ᱢᱮᱱᱛᱮ ᱪᱮᱫ ᱜᱮ ᱵᱟᱝ ᱛᱟᱦᱮᱱ ᱠᱟᱱᱟ᱾ ᱱᱚᱝᱠᱟᱱᱟᱜ ᱚᱠᱛᱚ ᱨᱮ ᱥᱤᱫᱷᱩ ᱠᱟᱹᱱᱩ ᱞᱮᱠᱟᱱ ᱵᱤᱨ ᱵᱟᱭᱟᱨᱟᱜ ᱦᱚᱦᱚᱛᱮ ᱱᱚᱣᱟ ᱦᱩᱞ ᱦᱩᱭ ᱞᱮᱱᱟ᱾ ᱚᱱᱟ ᱦᱩᱞ ᱜᱮ, ᱚᱱᱟ ᱦᱩᱞ ᱨᱮ ᱤᱝᱨᱮᱡᱽ ᱵᱤᱨᱩᱫᱟᱜ ᱜᱩᱞᱤ ᱵᱟᱹᱨᱩᱫ ᱛᱮ ᱥᱤᱫᱷᱩᱭ ᱡᱤᱣᱤ ᱵᱟᱹᱛᱤ ᱤᱲᱤᱡ ᱞᱮᱱᱟ ᱟᱨ ᱠᱟᱹᱱᱦᱩ ᱫᱚᱠᱚ ᱯᱷᱟᱹᱥᱤ ᱞᱮᱫᱮᱭᱟ᱾ ᱟᱵᱚ ᱵᱚᱱ ᱵᱟᱲᱟᱭᱟ ᱠᱚᱢ ᱵᱮᱥᱤ ᱡᱚᱛᱚ ᱜᱮ ᱡᱮ ᱦᱩᱞ ᱨᱮᱱᱟᱜ ᱱᱟᱜᱟᱢ ᱥᱮ ᱦᱩᱞ ᱫᱚ ᱪᱮᱫᱟᱜ ᱠᱟᱱᱟ᱾ ᱮᱱᱛᱮ ᱨᱮᱦᱚᱸᱧ ᱢᱮᱱᱟ, ᱱᱤᱛᱟᱜ ᱡᱩᱜᱽ ᱨᱮ ᱥᱮ ᱱᱤᱛ ᱟᱵᱚᱣᱟᱜ ᱡᱟᱦᱟᱸ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱩᱫᱤ ᱡᱟᱦᱟᱸᱭ ᱠᱚ ᱦᱩᱞ ᱨᱮᱱᱟᱜ ᱵᱟᱨᱮᱛᱮ ᱥᱮ ᱦᱩᱞ ᱨᱮᱱᱟᱜ ᱛᱮᱛᱮᱫ ᱪᱮᱫ ᱠᱟᱱᱟ, ᱦᱩᱞ ᱨᱮᱱᱟᱜ ᱵᱤᱥᱚᱭ ᱵᱚᱥᱛᱩ ᱜᱮ ᱵᱟᱝ ᱪᱮᱫ ᱠᱟᱱᱟ, ᱪᱮᱫᱟᱜ ᱜᱮ ᱵᱟᱝ ᱦᱩᱞ ᱦᱩᱭ ᱞᱮᱱᱟ, ᱱᱚᱣᱟ ᱡᱩᱫᱤ ᱱᱤᱛ ᱦᱚᱸ ᱵᱟᱵᱚᱱ ᱵᱟᱲᱟᱭᱟ, ᱩᱱᱠᱩ ᱫᱚᱧ ᱢᱮᱛᱟ ᱠᱚᱣᱟ, ᱟᱯᱲᱮᱛᱮ ᱟᱯᱮ ᱠᱩᱞᱤᱜ ᱯᱮ᱾ ᱪᱮᱫᱟᱜ ᱟᱯᱮ ᱛᱮᱦᱮᱧ ᱱᱚᱣᱟ ᱦᱩᱞ ᱨᱮᱱᱟᱜ ᱛᱮᱛᱮᱫ ᱥᱮ ᱦᱩᱞ ᱜᱮ ᱵᱟᱝ ᱪᱮᱫ ᱠᱟᱱᱟ, ᱱᱚᱣᱟ ᱱᱤᱛ ᱦᱚᱸ ᱵᱟᱯᱮ ᱵᱩᱡᱽ ᱫᱟᱲᱮ ᱟᱠᱟᱫᱟ? ᱡᱟᱦᱟᱸ ᱦᱚᱛᱮᱡ ᱛᱮ ᱟᱵᱚ ᱯᱷᱩᱨᱜᱟᱹᱞ ᱫᱤᱥᱚᱢ ᱨᱮ ᱛᱤᱸᱜᱩ ᱠᱟᱛᱮ ᱡᱚᱭ ᱪᱤᱨ ᱥᱮ ᱡᱚᱭ ᱨᱮᱱᱟᱜ ᱠᱟᱛᱷᱟ ᱵᱚᱱ ᱢᱮᱱ ᱫᱟᱲᱮᱭᱟᱜ ᱠᱟᱱᱟ ᱥᱮ ᱚᱱᱟ ᱵᱚᱱ ᱨᱟᱣᱟᱞ ᱫᱟᱲᱮᱭᱟᱜ ᱠᱟᱱᱟ, ᱚᱱᱟ ᱫᱚ ᱚᱠᱚᱭ ᱠᱷᱟᱹᱛᱤᱨ ᱛᱮ? ᱚᱱᱟ ᱫᱚ ᱚᱠᱚᱭ ᱠᱷᱟᱹᱛᱤᱨ ᱛᱮ? ᱛᱟᱦᱞᱮ ᱩᱱᱠᱩ ᱠᱚᱣᱟᱜ ᱮᱱᱮᱢ, ᱩᱱᱠᱩ ᱠᱚᱣᱟᱜ ᱚᱵᱚᱫᱟᱱ, ᱩᱱᱠᱩ ᱠᱚᱣᱟᱜ ᱜᱩᱱ ᱢᱚᱦᱤᱢᱟ ᱡᱩᱫᱤ ᱛᱮᱦᱮᱧ ᱵᱟᱝ ᱵᱚᱱ ᱩᱭᱦᱟᱹᱨ ᱫᱟᱲᱮᱭᱟᱜᱼᱟ, ᱛᱟᱦᱞᱮ ᱠᱷᱟᱱ ᱚᱠᱟ ᱞᱮᱠᱟᱱ ᱢᱟᱹᱱᱢᱤ ᱠᱟᱱᱟ ᱵᱚᱱ ᱟᱵᱚ ᱫᱚ? 30ᱮ ᱡᱩᱱ ᱦᱩᱞ ᱢᱟᱦᱟ ᱨᱮᱱᱟᱜ ᱠᱟᱛᱷᱟ ᱞᱟᱹᱭ ᱞᱮᱠᱷᱟᱱ ᱟᱹᱰᱤ ᱜᱮ ᱢᱟᱨᱟᱝᱟ, ᱢᱮᱱᱠᱷᱟᱱ ᱠᱚᱢ ᱵᱮᱥᱤ ᱥᱟᱱᱟᱢ ᱜᱮᱵᱚᱱ ᱵᱟᱲᱟᱭᱟ᱾ ᱚᱱᱟ ᱛᱚ ᱤᱧ ᱫᱚ ᱚᱱᱟ ᱤᱫᱤ ᱠᱟᱛᱮ ᱟᱨ ᱡᱟᱹᱥᱛᱤ ᱫᱚ ᱵᱟᱹᱧ ᱵᱤᱪᱷᱱᱟᱹᱣ ᱮᱫᱟ ᱥᱮ ᱵᱟᱹᱧ ᱞᱟᱹᱭ ᱮᱫᱟ᱾ ᱟᱹᱰᱤ ᱦᱚᱲ ᱜᱮ ᱱᱚᱣᱟ ᱤᱫᱤ ᱠᱟᱛᱮ ᱫᱚᱵᱚᱱ ᱵᱟᱲᱟᱭᱟ᱾ ᱛᱚ ᱱᱚᱜᱼᱚᱭ ᱡᱮ ᱤᱝᱨᱮᱡᱽ ᱠᱚ, ᱱᱚᱜᱼᱚᱭ ᱡᱮ ᱡᱚᱢᱤᱫᱟᱨ ᱠᱚ, ᱱᱚᱜᱼᱚᱭ ᱡᱮ ᱡᱳᱨ ᱡᱩᱞᱩᱢ ᱠᱟᱛᱮ ᱟᱵᱚ ᱪᱮᱛᱟᱱ ᱡᱟᱦᱟᱸ ᱚᱛᱛᱟᱪᱟᱨ, ᱱᱟᱦᱟᱪᱟᱨ, ᱨᱚᱰᱚᱡ ᱠᱚᱪᱞᱚᱱ ᱠᱚ ᱪᱟᱞᱟᱣᱮᱫ ᱛᱟᱦᱮᱸᱫ, ᱱᱚᱣᱟ ᱵᱤᱨᱩᱫᱽ ᱨᱮ ᱠᱚᱲᱟᱢ ᱚᱰᱟᱣ ᱠᱟᱛᱮ ᱩᱱᱠᱩᱣᱟᱜ ᱥᱮᱸᱜᱮᱞ ᱴᱩᱴᱤ ᱥᱟᱢᱟᱝ ᱨᱮ ᱟᱹᱠᱤᱱᱟᱜ ᱠᱚᱲᱟᱢ ᱠᱤᱱ ᱟᱲᱟᱣ ᱞᱮᱫᱟ, ᱡᱟᱦᱟᱸ ᱛᱮᱫᱚ ᱩᱱᱠᱤᱱᱟᱜ ᱠᱚᱲᱟᱢ ᱯᱟᱸᱡᱽᱨᱟ ᱜᱩᱞᱤᱛᱮ ᱡᱷᱟᱸᱡᱽᱨᱟᱜ ᱠᱟᱱ ᱨᱮᱦᱚᱸ ᱵᱚᱛᱚᱨ ᱵᱟᱝᱠᱤᱱ ᱟᱴᱠᱟᱨ ᱞᱮᱫᱟ᱾ ᱪᱮᱫᱟᱜ? ᱥᱩᱫᱷᱩ ᱡᱤᱣᱤ ᱠᱷᱚᱱ ᱦᱚᱸ ᱵᱟᱹᱲᱛᱤ ᱵᱚᱛᱚᱨᱟᱱ ᱡᱤᱱᱤᱥ ᱛᱟᱦᱮᱸ ᱠᱟᱱᱟ ᱛᱤᱨᱞᱟᱹ ᱪᱮᱛᱟᱱ ᱱᱟᱦᱟᱪᱟᱨ᱾ ᱵᱷᱤᱴᱟᱹ, ᱢᱟᱴᱤ, ᱦᱟᱥᱟ, ᱫᱷᱩᱲᱤ ᱥᱟᱱᱟᱢ ᱠᱷᱚᱱ ᱠᱚ ᱨᱮᱡ ᱵᱷᱩᱲᱩᱡ ᱮᱫ ᱵᱚᱱᱟ᱾ ᱱᱚᱣᱟ ᱠᱷᱚᱱ ᱟᱨ ᱵᱚᱛᱚᱨᱟᱱ ᱫᱚ ᱵᱟᱹᱱᱩᱜᱼᱟ᱾ ᱩᱱᱠᱤᱱ ᱠᱤᱱ ᱢᱮᱱ ᱞᱮᱫᱟ, "ᱡᱤᱣᱤ ᱛᱟᱦᱮᱱ ᱵᱷᱳᱨ ᱞᱟᱹᱲᱦᱟᱹᱭᱟᱹᱧ᱾" ᱟᱨ ᱱᱚᱣᱟ ᱞᱟᱹᱲᱦᱟᱹᱭ ᱨᱮ ᱦᱟᱡᱟᱨ ᱦᱟᱡᱟᱨ ᱦᱚᱲ ᱦᱚᱸᱠᱚ ᱥᱮᱴᱮᱨ ᱞᱮᱱᱟ᱾ ᱛᱮᱦᱮᱧᱟᱜ ᱡᱩᱫᱤ ᱱᱚᱣᱟ ᱥᱟᱫᱷᱤᱱ ᱵᱷᱟᱨᱚᱛ ᱨᱮ ᱛᱤᱸᱜᱩ ᱠᱟᱛᱮᱫ, ᱞᱟᱹᱭ ᱠᱟᱛᱮᱫ, ᱫᱩᱣᱟᱹᱨ ᱫᱩᱣᱟᱹᱨ ᱞᱟᱹᱭ ᱠᱟᱛᱮᱫ ᱦᱚᱸ ᱛᱮᱦᱮᱧ ᱱᱚᱝᱠᱟᱱᱟᱜ ᱟᱸᱫᱳᱲ ᱨᱮ ᱵᱟᱝ ᱠᱚ ᱥᱮᱴᱮᱨᱚᱜᱼᱟ, ᱱᱚᱝᱠᱟᱱᱟᱜ ᱟᱸᱫᱳᱲ ᱨᱮ ᱵᱟᱵᱚᱱ ᱧᱮᱞ ᱧᱟᱢ ᱠᱚᱣᱟ᱾ ᱪᱮᱫᱟᱜ? ᱛᱮᱦᱮᱧ ᱟᱵᱚᱣᱟᱜ ᱡᱩᱢᱤᱫ ᱚᱠᱟᱨᱮ? ᱮᱱᱦᱤᱞᱳᱜ ᱥᱤᱫᱩ ᱠᱟᱹᱱᱩ ᱵᱟᱨᱭᱟ ᱵᱤᱨ ᱵᱟᱱᱴᱟᱣᱟᱜ ᱦᱚᱦᱚᱛᱮ ᱦᱟᱡᱟᱨ ᱦᱟᱡᱟᱨ ᱦᱚᱲ ᱡᱟᱦᱟᱸ ᱨᱮᱠᱚ ᱡᱚᱢᱟᱭᱮᱛ ᱞᱮᱱᱟ, ᱡᱟᱦᱟᱸ ᱨᱮ ᱢᱤᱫ ᱚᱠᱠᱚᱵᱚᱫᱽᱫᱷᱚ ᱠᱟᱛᱮᱫ ᱟᱠᱚ ᱠᱚ ᱞᱟᱹᱲᱦᱟᱹᱭ ᱞᱮᱫᱟ, ᱚᱱᱟ ᱞᱟᱹᱲᱦᱟᱹᱭ ᱨᱮᱱᱟᱜ ᱯᱷᱚᱞ ᱜᱮ ᱱᱚᱣᱟ 30ᱮ ᱡᱩᱱ᱾ ᱢᱮᱱᱠᱷᱟᱱ ᱚᱱᱟ 30ᱮ ᱡᱩᱱ ᱥᱟᱫᱷᱤᱱ ᱨᱮᱱᱟᱜ ᱫᱟᱱᱟᱝ ᱨᱮ ᱡᱟᱦᱟᱸ ᱠᱟᱛᱷᱟ ᱢᱮᱱᱟᱜᱼᱟ, ᱥᱟᱹᱫᱷᱤᱱ ᱨᱮᱱᱟᱜ ᱫᱟᱱᱟᱝ ᱨᱮ ᱡᱟᱦᱟᱸ ᱛᱤᱱᱟᱹᱜ ᱢᱮᱫ ᱫᱟᱜ ᱡᱚᱨᱚ ᱟᱠᱟᱱᱟ, ᱢᱟᱭᱟᱢ ᱞᱤᱸᱜᱤ ᱟᱠᱟᱱᱟ, ᱚᱱᱟ ᱜᱮ ᱦᱩᱭᱩᱜ ᱠᱟᱱᱟ ᱱᱚᱣᱟ 30 ᱡᱩᱱ ᱦᱩᱞ ᱢᱟᱦᱟ᱾ ᱚᱱᱟᱛᱮ ᱱᱚᱣᱟ 30 ᱡᱩᱱ ᱦᱩᱞ ᱢᱟᱦᱟ ᱫᱚ ᱩᱱᱠᱩ ᱥᱚᱨᱚᱱ ᱠᱚ ᱞᱟᱹᱜᱤᱫ, ᱩᱱᱠᱩ ᱩᱭᱦᱟᱹᱨ ᱠᱚ ᱞᱟᱹᱜᱤᱫ, ᱮᱱ ᱦᱤᱞᱳᱜᱟᱜ ᱠᱟᱛᱷᱟ, ᱵᱷᱚᱜᱽᱱᱟᱰᱤ ᱨᱮᱱᱟᱜ ᱠᱟᱛᱷᱟ, ᱥᱤᱫᱩ ᱠᱟᱹᱱᱩ ᱯᱷᱩᱞᱳ ᱡᱷᱟᱱᱚᱣᱟᱜ ᱠᱟᱛᱷᱟ, ᱟᱨᱦᱚᱸ ᱛᱤᱨᱞᱟᱹ ᱠᱚᱣᱟᱜ ᱠᱟᱛᱷᱟ, ᱛᱤᱱᱟᱹᱜ ᱛᱤᱱᱟᱹᱜ ᱜᱤᱫᱽᱨᱟᱹ ᱠᱚ ᱴᱩᱣᱟᱹᱨ ᱟᱠᱟᱱᱟ, ᱛᱤᱱᱟᱹᱜ ᱛᱤᱱᱟᱹᱜ ᱮᱨᱟ ᱠᱚᱣᱟᱜ ᱥᱟᱝᱠᱷᱟ ᱥᱤᱸᱫᱩᱨ ᱢᱩᱪᱷᱟᱹᱣ ᱟᱠᱟᱱᱟ, ᱚᱱᱟ ᱠᱟᱛᱷᱟ ᱩᱭᱦᱟᱹᱨ ᱨᱮᱱᱟᱜ ᱫᱤᱱ ᱜᱮ ᱦᱩᱭᱩᱜ ᱠᱟᱱᱟ ᱛᱮᱦᱮᱧ ᱱᱚᱣᱟ ᱜᱟᱯᱟᱱᱟᱜ ᱱᱚᱣᱟ 30 ᱡᱩᱱ ᱦᱩᱞ ᱢᱟᱦᱟ ᱫᱚ᱾ ᱱᱚᱣᱟ ᱫᱚ ᱦᱩᱭᱩᱜ ᱠᱟᱱᱟ ᱱᱟᱜᱟᱢ ᱨᱮᱱᱟᱜ ᱠᱟᱛᱷᱟ ᱦᱩᱭᱱᱟ, ᱦᱩᱞ ᱨᱮᱱᱟᱜ ᱱᱟᱜᱟᱢ, ᱦᱩᱞ ᱢᱟᱦᱟ ᱨᱮᱱᱟᱜ ᱱᱟᱜᱟᱢ᱾ ᱢᱮᱱᱠᱷᱟᱱ ᱟᱜᱟᱢ, ᱦᱩᱞ ᱨᱮᱱᱟᱜ ᱱᱟᱜᱟᱢ ᱫᱤᱥᱟᱹ ᱠᱟᱛᱮ ᱟᱜᱟᱢ ᱦᱚᱸᱛᱚ ᱩᱭᱦᱟᱹᱨ ᱦᱩᱭᱩᱜᱼᱟ᱾ ᱢᱮᱱᱠᱷᱟᱱ ᱱᱤᱛᱚᱜᱟᱜ ᱟᱜᱟᱢ ᱩᱭᱦᱟᱹᱨ ᱞᱮᱠᱟᱱᱟᱜ ᱚᱠᱛᱚ ᱟᱹᱰᱤ ᱟᱹᱰᱤ ᱠᱚᱢ ᱧᱮᱞᱚᱜ ᱠᱟᱱᱟ᱾ ᱛᱮᱦᱮᱧ ᱡᱩᱫᱤ ᱟᱵᱚ ᱫᱚᱲᱦᱟ ᱜᱟᱨᱛᱮ ᱦᱩᱞ ᱞᱟᱜᱟᱣ ᱵᱚᱱᱟ ᱥᱮ ᱞᱟᱹᱲᱦᱟᱹᱭ ᱞᱟᱜᱟᱣ ᱵᱚᱱᱟ, ᱛᱟᱦᱞᱮ ᱠᱷᱟᱱ ᱮᱠᱚᱛᱟ ᱮᱠᱟᱞ ᱜᱮ ᱞᱟᱹᱠᱛᱤᱜ ᱠᱟᱱᱟ᱾ ᱟᱨ ᱛᱮᱦᱮᱧ ᱟᱵᱚ ᱚᱠᱟ ᱠᱚ ᱵᱤᱨᱩᱫᱽ ᱨᱮ ᱦᱩᱞ ᱞᱮᱠᱷᱟᱱ ᱥᱮ ᱞᱟᱹᱲᱦᱟᱹᱭ ᱞᱮᱠᱷᱟᱱ ᱟᱵᱚᱣᱟᱜ 30 ᱡᱩᱱ ᱨᱮᱱᱟᱜ ᱡᱟᱦᱟᱸ ᱡᱚᱛᱷᱟᱛ ᱥᱮ 30 ᱡᱩᱱ ᱨᱮᱱᱟᱜ ᱡᱟᱦᱟᱸ ᱡᱚᱥ, ᱜᱩᱱ ᱢᱚᱦᱤᱢᱟ, ᱚᱱᱟ ᱯᱩᱨᱩᱱᱚᱜᱼᱟ᱾ ᱡᱟᱦᱟᱸᱭ ᱠᱚ 30 ᱡᱩᱱ ᱦᱩᱞ ᱢᱟᱦᱟ ᱥᱮ 1855 ᱥᱟᱞ ᱨᱮ ᱢᱟᱭᱟᱢ ᱠᱚ ᱞᱤᱸᱜᱤ ᱞᱮᱫᱟ, ᱡᱤᱣᱤ ᱠᱚ ᱟᱞᱟᱭ ᱞᱮᱫᱟ, ᱩᱱᱠᱩᱣᱟᱜ ᱡᱟᱦᱟᱸ ᱚᱱᱟ ᱠᱟᱹᱢᱤ ᱥᱟᱨᱛᱷᱚᱠᱚᱜᱼᱟ ᱢᱮᱱᱛᱤᱧ ᱢᱚᱱᱮᱭᱟ᱾ ᱢᱮᱱᱠᱷᱟᱱ ᱱᱚᱰᱮ ᱡᱟᱦᱟᱸ ᱢᱤᱫᱴᱮᱱ ᱦᱮᱰᱞᱟᱭᱤᱱ ᱨᱮᱜᱮ ᱢᱮᱱᱟᱜᱼᱟ ᱡᱮ ᱦᱩᱞ ᱢᱟᱦᱟ ᱫᱚ ᱵᱷᱩᱞ ᱢᱟᱦᱟ ᱢᱮᱱᱛᱮ ᱦᱚᱸᱵᱚᱱ ᱢᱟᱱᱟᱣ ᱮᱫᱟ ᱥᱮ ᱪᱮᱫ? ᱱᱤᱛᱟᱜ ᱚᱠᱛᱚ ᱨᱮ ᱡᱩᱫᱤ ᱵᱚᱱ ᱢᱮᱱᱟ, ᱥᱟᱹᱨᱤ ᱜᱮ ᱛᱚ ᱦᱩᱞ ᱢᱟᱦᱟ ᱨᱮ ᱱᱚᱣᱟ ᱫᱚ ᱢᱤᱫᱴᱤᱡ ᱵᱷᱩᱞ ᱢᱟᱦᱟ ᱢᱟᱱᱟᱜ ᱠᱟᱱᱟ᱾ ᱡᱟᱦᱟᱸ ᱚᱠᱛᱚ ᱨᱮ ᱟᱵᱚᱣᱟᱜ ᱡᱟᱦᱟᱸ ᱢᱟᱱᱟᱣ ᱞᱟᱹᱠᱛᱤ ᱠᱟᱱᱟ, ᱚᱱᱠᱟᱱᱟᱜ ᱪᱤᱛᱟᱹᱨ ᱵᱟᱝ ᱧᱮᱞᱚᱜ ᱠᱟᱱᱟ᱾ ᱛᱮᱦᱮᱧ ᱯᱷᱮᱥᱵᱩᱠ, ᱦᱳᱣᱟᱴᱥᱮᱯ, ᱛᱮᱦᱮᱧ ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱚᱠᱟ ᱨᱮᱫᱚ ᱚᱨᱠᱮᱥᱴᱟᱨ, ᱚᱠᱟ ᱨᱮᱫᱚ ᱪᱷᱟᱯᱚᱞ᱾ ᱞᱟᱦᱟ ᱨᱮᱜᱤᱧ ᱞᱟᱹᱭ ᱠᱮᱫᱟ, ᱱᱚᱣᱟ ᱫᱚ ᱢᱤᱫᱴᱤᱡ ᱥᱳᱠ ᱯᱟᱞᱚᱱ ᱫᱤᱱ ᱠᱟᱱᱟ᱾ ᱛᱮᱦᱮᱧ ᱩᱱᱠᱩ ᱩᱭᱦᱟᱹᱨ ᱵᱷᱟᱵᱽᱱᱟ ᱨᱮᱱᱟᱜ ᱫᱤᱱ ᱠᱟᱱᱟ, ᱩᱱᱠᱩᱣᱟᱜ ᱥᱟᱱᱛᱤ, ᱩᱱᱠᱩᱣᱟᱜ ᱡᱟᱦᱟᱸ ᱟᱛᱢᱟ ᱥᱟᱱᱛᱤ ᱞᱟᱹᱜᱤᱫ ᱢᱤᱫᱴᱤᱱ ᱥᱚᱨᱚᱱ ᱨᱮᱱᱟᱜ ᱢᱤᱫᱴᱤᱡ ᱫᱤᱱ ᱠᱟᱱᱟ᱾ ᱱᱚᱝᱠᱟᱱᱟᱜ ᱫᱤᱱ ᱨᱮ ᱨᱟᱹᱥᱠᱟᱹ ᱪᱮᱫᱟᱜ? ᱛᱮᱦᱮᱧ ᱡᱩᱫᱤ ᱟᱵᱚ ᱠᱩᱠᱞᱤ ᱦᱩᱭᱩᱜᱼᱟ, ᱛᱮᱦᱮᱧ ᱡᱩᱫᱤ ᱵᱷᱟᱸᱰᱟᱱ ᱚᱲᱟᱜ ᱨᱮ ᱮᱱᱮᱡ ᱥᱮᱨᱮᱧ ᱵᱚᱠᱥ ᱪᱷᱟᱯᱚᱞ ᱟᱛᱮᱫ ᱦᱩᱭᱩᱜᱼᱟ, ᱱᱚᱣᱟ ᱫᱚ ᱚᱠᱟ ᱞᱮᱠᱟᱱᱟᱜ ᱠᱟᱱᱟ? ᱵᱷᱟᱸᱰᱟᱱ ᱚᱲᱟᱜ ᱨᱮᱫᱚ ᱚᱠᱟ ᱞᱮᱠᱟᱱᱟᱜ ᱟᱹᱨᱤᱛᱮ ᱵᱷᱟᱸᱰᱟᱱ ᱯᱟᱨᱚᱢ ᱦᱩᱭᱩᱜᱼᱟ, ᱚᱱᱠᱟ ᱜᱮ ᱚᱸᱰᱮ ᱠᱚᱨᱟᱣ ᱞᱟᱹᱠᱛᱤ᱾ ᱴᱷᱤᱠ ᱱᱚᱣᱟ ᱦᱚᱸ ᱱᱚᱝᱠᱟ ᱦᱩᱞ ᱢᱟᱦᱟ ᱨᱮᱦᱚᱸ ᱦᱩᱞ ᱨᱮᱱᱟᱜ ᱛᱮᱛᱮᱫ ᱜᱮ ᱵᱟᱝ ᱪᱮᱫ ᱠᱟᱱᱟ, ᱚᱱᱟ ᱡᱟᱦᱟᱸᱭ ᱵᱩᱡᱽ ᱟᱠᱟᱫᱟᱭ, ᱩᱱᱤ ᱫᱚ ᱛᱤᱥ ᱦᱚᱸ ᱱᱚᱝᱠᱟᱱᱟᱜ ᱠᱟᱹᱢᱤ ᱵᱟᱭ ᱥᱟᱵ ᱥᱩᱨᱟ᱾ ᱛᱮᱦᱮᱧ ᱡᱟᱦᱟᱸ ᱧᱮᱞᱚᱜ ᱠᱟᱱᱟ, ᱯᱟᱢᱯᱞᱮᱴ ᱠᱚ ᱦᱳᱣᱟᱴᱥᱮᱯ, ᱯᱷᱮᱥᱵᱩᱠ ᱨᱮ ᱟᱹᱪᱩᱨᱚᱜ ᱠᱟᱱᱟ, ᱥᱳᱥᱟᱞ ᱢᱤᱰᱤᱭᱟ ᱨᱮ ᱟᱹᱪᱩᱨᱚᱜ ᱠᱟᱱᱟ, ᱱᱚᱣᱟ ᱫᱚ ᱟᱹᱰᱤ ᱵᱟᱹᱲᱤᱡ ᱢᱤᱫᱴᱮᱱ ᱚᱨᱥᱚᱝ ᱯᱟᱲᱟᱜ ᱠᱟᱱᱟ᱾ ᱛᱟᱦᱞᱮ ᱟᱵᱚ ᱡᱟᱦᱟᱸᱭ ᱵᱤᱨ ᱵᱟᱱᱴᱟ ᱵᱚᱱ ᱧᱩᱢᱮᱫ ᱠᱚᱣᱟ, ᱥᱩᱫᱷᱩ ᱠᱤ ᱧᱩᱢ ᱥᱩᱢᱩᱝ ᱜᱮ? ᱟᱵᱚ ᱚᱱᱛᱚᱨ ᱢᱟᱹᱪᱤ ᱨᱮ ᱟᱵᱚ ᱛᱤᱥ ᱦᱚᱸ ᱴᱷᱟᱶ ᱵᱟᱵᱚᱱ ᱮᱢ ᱟᱠᱟᱫ ᱠᱚᱣᱟ, ᱛᱤᱥ ᱦᱚᱸ ᱩᱱᱠᱩ ᱞᱟᱹᱜᱤᱫ ᱢᱚᱱᱮ ᱵᱟᱝ ᱞᱚ ᱟᱠᱟᱱᱟ, ᱛᱤᱥ ᱦᱚᱸ ᱩᱱᱠᱩ ᱞᱟᱹᱜᱤᱫ ᱢᱟᱭᱟᱝ ᱵᱟᱝ ᱦᱮᱰᱮᱡ ᱟᱠᱟᱱᱟ᱾ ᱛᱮᱦᱮᱧ ᱚᱱᱟ ᱠᱚ ᱩᱭᱦᱟᱹᱨ ᱨᱮᱱᱟᱜ ᱫᱤᱱ ᱠᱟᱱᱟ᱾ ᱛᱮᱦᱮᱧ ᱡᱟᱦᱟᱸᱨᱮ ᱯᱷᱩᱴᱵᱚᱞ ᱦᱩᱭᱩᱜ ᱠᱟᱱᱟ, ᱡᱟᱦᱟᱸᱨᱮ ᱚᱨᱠᱮᱥᱴᱟᱨ ᱪᱷᱟᱯᱚᱨ ᱪᱷᱟᱯᱨᱤ ᱮᱱᱮᱡ ᱦᱩᱭᱩᱜ ᱠᱟᱱᱟ, ᱱᱚᱣᱟ ᱠᱚ ᱠᱤ ᱟᱫᱚ ᱞᱟᱹᱠᱛᱤ ᱠᱟᱱᱟ? ᱱᱚᱣᱟ ᱫᱚ ᱤᱧᱟᱹᱜ ᱢᱮᱱᱛᱮ ᱫᱚ ᱵᱟᱝ ᱠᱟᱱᱟ᱾ ᱛᱤᱱᱟᱹᱜ ᱜᱟᱱ ᱡᱚᱛᱷᱟᱛᱟ ᱢᱮᱱᱛᱮ, ᱚᱱᱟ ᱫᱚ ᱟᱯᱮ ᱜᱮ ᱵᱤᱪᱟᱹᱨ ᱛᱟᱵᱚᱱ ᱯᱮ᱾ ᱛᱮᱦᱮᱧ ᱡᱩᱫᱤ ᱱᱚᱣᱟ ᱠᱚ ᱴᱮᱠᱟᱣ ᱫᱟᱨᱟᱢ ᱠᱟᱛᱮ ᱡᱩᱫᱤ ᱟᱵᱚ ᱞᱟᱦᱟᱜ ᱞᱟᱜᱟᱣ ᱵᱚᱱᱟ, ᱛᱟᱦᱞᱮ ᱠᱷᱟᱱ ᱵᱟᱧᱪᱟᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱥᱮᱪᱮᱫᱚᱜ ᱞᱟᱹᱜᱤᱫ ᱞᱟᱹᱲᱦᱟᱹᱭ ᱞᱟᱜᱟᱣ ᱵᱚᱱᱟ, ᱟᱨ ᱚᱫᱷᱤᱠᱟᱨ ᱞᱟᱹᱜᱤᱫ ᱞᱟᱹᱲᱦᱟᱹᱭ ᱞᱟᱜᱟᱣ ᱵᱚᱱᱟ, ᱱᱤᱨᱟᱞᱟ ᱱᱤᱯᱷᱩᱴ ᱵᱷᱟᱵᱽᱛᱮ ᱵᱟᱧᱪᱟᱜ ᱞᱟᱹᱜᱤᱫ ᱛᱮ ᱞᱟᱹᱲᱦᱟᱹᱭ ᱞᱟᱜᱟᱣ ᱵᱚᱱᱟ᱾ ᱵᱟᱧᱪᱟᱜ ᱞᱟᱹᱜᱤᱫ ᱞᱟᱹᱲᱦᱟᱹᱭ ᱚᱠᱟ ᱞᱮᱠᱟ ᱵᱚᱱ ᱞᱟᱹᱲᱦᱟᱹᱭᱟ? ᱢᱤᱫᱴᱤᱱ ᱢᱟᱹᱱᱢᱤ ᱵᱟᱧᱪᱟᱜ ᱞᱟᱹᱜᱤᱫ ᱩᱱᱜᱮ ᱵᱟᱧᱪᱟᱣ ᱛᱟᱦᱮᱸ ᱫᱟᱲᱮᱭᱟᱜᱼᱟ, ᱡᱚᱠᱷᱚᱱ ᱟᱭᱟᱜ ᱚᱥᱛᱤᱛᱛᱚ ᱛᱟᱦᱮᱱᱟ, ᱡᱚᱠᱷᱚᱱ ᱟᱭᱟᱜ ᱦᱟᱥᱟ ᱵᱷᱤᱴᱟᱹ ᱛᱟᱦᱮᱱᱟ, ᱡᱚᱠᱷᱚᱱ ᱟᱭᱟᱜ ᱥᱟᱱᱟᱢᱟᱜ ᱚᱫᱷᱤᱠᱟᱨ ᱨᱮᱱᱟᱜ ᱡᱤᱱᱤᱥ ᱛᱟᱦᱮᱱ ᱛᱟᱭᱟ, ᱟᱭᱟᱜ ᱩᱯᱨᱩᱢ ᱥᱚᱫᱚᱨ ᱠᱟᱛᱮ ᱵᱟᱧᱪᱟᱣ ᱛᱟᱦᱮᱸ ᱫᱟᱲᱮᱭᱟᱜᱼᱟ᱾ ᱱᱚᱰᱮ ᱟᱵᱚ ᱵᱚᱱ ᱧᱮᱞᱟ ᱫᱮᱣᱪᱟ ᱯᱟᱛᱟᱢᱤ ᱨᱮᱱᱟᱜ ᱠᱟᱛᱷᱟ, ᱟᱡᱚᱫᱤᱭᱟᱹ ᱵᱩᱨᱩ ᱨᱮᱱᱟᱜ ᱠᱟᱛᱷᱟ᱾ ᱛᱮᱦᱮᱧ ᱱᱚᱣᱟ ᱠᱚ ᱠᱷᱚᱱ ᱟᱵᱚ ᱠᱚ ᱞᱟᱜᱟ ᱰᱤᱜᱽᱞᱟᱹᱣᱮᱫ ᱵᱚᱱᱟ᱾ ᱛᱟᱦᱞᱮ ᱟᱵᱚᱣᱟᱜ ᱚᱥᱛᱤᱛᱛᱚ ᱚᱠᱟᱨᱮ? ᱟᱵᱚ ᱵᱟᱧᱪᱟᱜ ᱟᱢ ᱪᱮᱫ ᱠᱚ ᱟᱛᱮ? ᱟᱵᱚᱣᱟᱜ ᱡᱟᱦᱟᱸ ᱵᱟᱧᱪᱟᱜ ᱨᱮᱱᱟᱜ ᱦᱟᱹᱛᱭᱟᱹᱨ, ᱟᱵᱚ ᱡᱟᱦᱟᱸ ᱥᱟᱵ ᱠᱚ ᱟᱛᱮ ᱟᱵᱚ ᱵᱚᱱ ᱵᱟᱧᱪᱟᱜᱼᱟ, ᱚᱱᱟ ᱠᱚᱜᱮ ᱛᱚ ᱛᱮᱦᱮᱧ ᱵᱟᱹᱱᱩᱜ ᱛᱟᱵᱚᱱᱟ᱾ ᱛᱟᱦᱞᱮ ᱵᱟᱧᱪᱟᱜ ᱟᱢ ᱪᱮᱫ ᱟᱛᱮ? ᱱᱚᱣᱟ ᱢᱤᱫᱴᱮᱱ ᱠᱩᱠᱞᱤ ᱠᱟᱱᱟ᱾ ᱥᱮᱪᱮᱫ ᱞᱟᱹᱜᱤᱫ ᱵᱟᱧᱪᱟᱣ, ᱥᱮᱪᱮᱫ ᱵᱟᱝᱠᱷᱟᱱ ᱠᱤ ᱟᱵᱚ ᱵᱟᱵᱚᱱ ᱵᱟᱧᱪᱟᱣ ᱫᱟᱲᱮᱭᱟᱜᱼᱟ? ᱱᱚᱝᱠᱟ ᱦᱚᱸᱛᱚ ᱠᱩᱠᱞᱤ ᱦᱩᱭ ᱫᱟᱲᱮᱭᱟᱜᱼᱟ᱾ ᱢᱮᱱᱠᱷᱟᱱ ᱵᱟᱝ, ᱡᱟᱦᱟᱸ ᱡᱟᱹᱛᱤ ᱨᱮ ᱥᱮᱪᱮᱫ ᱛᱮᱠᱚ ᱞᱟᱦᱟᱱᱛᱤ ᱟᱠᱟᱱᱟ, ᱩᱱᱠᱩ ᱡᱟᱹᱛᱤ ᱫᱚ ᱟᱹᱰᱤ ᱠᱚ ᱞᱟᱯᱷᱟᱝ ᱥᱮᱫ ᱠᱚ ᱪᱟᱞᱟᱣ ᱟᱠᱟᱱᱟ᱾ ᱚᱱᱟᱛᱮ ᱥᱮᱪᱮᱫ ᱞᱟᱹᱠᱛᱤ᱾ ᱱᱟᱜᱟᱢ ᱨᱮᱱᱟᱜ ᱠᱟᱛᱷᱟ ᱨᱮᱵᱚᱱ ᱧᱮᱞ ᱠᱮᱫᱟ, ᱩᱱᱠᱩ ᱫᱚ ᱟᱜᱼᱥᱟᱨ, ᱵᱷᱤᱱᱴᱤ, ᱠᱟᱹᱴᱟᱹᱨᱤ, ᱫᱟᱛᱨᱚᱢ, ᱡᱟᱦᱟᱸ ᱜᱮ ᱡᱟᱦᱟᱱᱟᱜ ᱥᱟᱯᱟᱵ ᱟᱛᱮᱫ ᱞᱟᱹᱲᱦᱟᱹᱭ ᱠᱟᱛᱮᱫ ᱠᱚ ᱡᱤᱛᱠᱟᱹᱨ ᱟᱠᱟᱱᱟ ᱢᱮᱱ ᱜᱟᱱᱚᱜᱼᱟ, ᱥᱮᱠᱚ ᱡᱤᱛᱠᱟᱹᱨ ᱟᱠᱟᱱᱟ᱾ ᱛᱮᱦᱮᱧ ᱡᱩᱫᱤ ᱟᱵᱚ ᱤᱛᱤᱦᱟᱥ ᱥᱮ ᱱᱟᱜᱟᱢ ᱨᱮᱱᱟᱜ ᱠᱟᱛᱷᱟ ᱵᱚᱱ ᱵᱟᱲᱟᱭᱟ, ᱥᱟᱶᱛᱟᱞ ᱵᱤᱫᱽᱨᱳᱦᱚ ᱜᱮ ᱡᱚᱛᱚ ᱠᱷᱚᱱ ᱯᱳᱭᱞᱳ ᱢᱤᱫᱴᱮᱱ ᱞᱟᱹᱲᱦᱟᱹᱭ ᱨᱮᱱᱟᱜ ᱤᱛᱤᱦᱟᱥ ᱠᱟᱱᱟ᱾ ᱢᱮᱱᱠᱷᱟᱱ ᱪᱮᱫᱟᱜ ᱛᱮᱦᱮᱧ ᱟᱵᱚᱣᱟᱜ ᱤᱛᱤᱦᱟᱥ ᱵᱤᱠᱨᱤᱛᱤ ᱠᱟᱛᱮᱫ, ᱛᱮᱦᱮᱧ ᱟᱵᱚᱣᱟᱜ ᱤᱛᱤᱦᱟᱥ ᱫᱟᱱᱟᱝ ᱨᱮ ᱫᱚᱦᱚ ᱠᱟᱛᱮᱫ ᱮᱴᱟᱜ ᱨᱮᱱᱟᱜ ᱱᱟᱜᱟᱢ ᱠᱟᱛᱷᱟ ᱥᱟᱢᱟᱝᱚᱜ ᱠᱟᱱᱟ? ᱱᱚᱣᱟ ᱫᱚ ᱥᱮᱪᱮᱫ ᱨᱮᱱᱟᱜ ᱚᱵᱷᱟᱵ ᱛᱮ᱾ ᱛᱮᱦᱮᱧ ᱥᱮᱪᱮᱫ ᱨᱮᱱᱟᱜ ᱚᱵᱷᱟᱵ ᱛᱮ ᱫᱚᱲᱚᱢ ᱵᱟᱸᱫᱤ ᱦᱩᱲᱩ ᱥᱚᱝ ᱥᱚᱝ ᱛᱮ ᱠᱷᱟᱸᱡᱞᱚᱝ ᱮᱱ ᱨᱮᱦᱚᱸ ᱛᱮᱦᱮᱧ ᱚᱱᱟ ᱵᱤᱥ ᱵᱟᱝ ᱯᱩᱨᱟᱹᱣ ᱞᱮᱱᱟ᱾ ᱟᱵᱚ ᱵᱚᱱ ᱟᱸᱡᱚᱢ ᱟᱠᱟᱫ ᱜᱮᱭᱟ, ᱤᱝᱨᱮᱡᱽ ᱡᱚᱢᱤᱫᱟᱨ ᱠᱚ ᱡᱚᱠᱷᱚᱱ ᱢᱚᱦᱟᱡᱚᱱ ᱠᱚ ᱦᱩᱲᱩ ᱥᱚᱝ ᱚᱠᱛᱚ ᱪᱮᱫ ᱞᱮᱠᱟ ᱠᱚ ᱢᱮᱱ ᱮᱫᱟ, "ᱵᱤᱥ ᱮᱠᱵᱟᱨ ᱵᱚᱞ ᱵᱟᱹᱵᱩ, ᱵᱤᱥ ᱮᱠᱵᱟᱨ ᱵᱚᱞ᱾" ᱱᱚᱣᱟ ᱫᱚ ᱦᱩᱭᱩᱜ ᱠᱟᱱᱟ ᱥᱮᱪᱮᱫ ᱨᱮᱱᱟᱜ ᱚᱵᱷᱟᱵ᱾ ᱥᱮᱪᱮᱫ ᱨᱮᱱᱟᱜ ᱚᱵᱷᱟᱵ ᱛᱮᱜᱮ ᱛᱮᱦᱮᱧ ᱵᱤᱥ ᱠᱟᱛᱷᱟ ᱱᱚᱜᱼᱚᱭ ᱡᱮ ᱞᱮᱠᱷᱟ ᱨᱮ ᱩᱱᱠᱩ ᱠᱚ ᱩᱞᱟᱹᱴ ᱯᱟᱞᱟᱴᱮᱫ ᱨᱮᱦᱚᱸ ᱟᱵᱚ ᱵᱟᱵᱚᱱ ᱵᱩᱡᱽ ᱫᱟᱲᱮᱭᱟᱜ ᱠᱟᱱᱟ, ᱥᱮ ᱩᱱ ᱚᱠᱛᱚ ᱩᱱᱠᱩ ᱵᱟᱝ ᱠᱚ ᱵᱩᱡᱽ ᱫᱟᱲᱮ ᱟᱠᱟᱫᱟ᱾ ᱛᱟᱦᱚᱞᱮ ᱠᱷᱟᱱ ᱥᱮᱪᱮᱫ ᱨᱮᱱᱟᱜ ᱱᱤᱦᱟᱹᱛ ᱜᱮ ᱞᱟᱹᱠᱛᱤ ᱠᱟᱱᱟ᱾ ᱩᱱ ᱨᱮᱱᱟᱜ ᱞᱟᱹᱲᱦᱟᱹᱭ ᱨᱮᱱᱟᱜ ᱫᱷᱚᱨᱚᱱ ᱟᱞᱟᱫᱟ ᱛᱟᱦᱮᱸ ᱠᱟᱱᱟ᱾ ᱱᱤᱛ ᱟᱵᱚᱣᱟᱜ ᱚᱱᱠᱟᱱᱟᱜ ᱞᱟᱹᱲᱦᱟᱹᱭ ᱨᱮᱱᱟᱜ ᱞᱟᱹᱠᱛᱤ ᱵᱟᱹᱱᱩᱜᱼᱟ᱾ ᱱᱤᱛ ᱟᱵᱚ ᱞᱟᱹᱲᱦᱟᱹᱭ ᱞᱟᱜᱟᱣ ᱵᱚᱱᱟ ᱠᱚᱞᱚᱢ ᱨᱮᱱᱟᱜ ᱰᱚᱜᱽ ᱛᱮ ᱟᱨ ᱟᱹᱠᱤᱞ ᱨᱮᱱᱟᱜ ᱞᱟᱥᱮᱨ ᱦᱟᱛᱟᱝ ᱛᱮ ᱞᱟᱹᱲᱦᱟᱹᱭ ᱞᱟᱜᱟᱣ ᱵᱚᱱᱟ᱾ ᱥᱮᱪᱮᱫ ᱛᱮ, ᱥᱮᱪᱮᱫ ᱠᱟᱛᱮᱫ ᱟᱵᱚ ᱛᱮᱦᱮᱧ ᱞᱟᱹᱲᱦᱟᱹᱭ ᱞᱟᱜᱟᱣ ᱵᱚᱱᱟ᱾ ᱚᱯᱷᱤᱥ ᱟᱫᱟᱞᱚᱛ ᱱᱤᱭᱚᱢ ᱠᱟᱹᱱᱩᱱ ᱵᱟᱰᱟᱭ ᱠᱟᱛᱮᱫ ᱟᱵᱚ ᱞᱟᱹᱲᱦᱟᱹᱭ ᱨᱮ ᱟᱬᱜᱚᱜ ᱞᱟᱜᱟᱣ ᱵᱚᱱᱟ᱾ ᱛᱚᱵᱮ ᱟᱹᱱᱤᱡ ᱜᱮ ᱟᱵᱚᱣᱟᱜ ᱱᱚᱣᱟ ᱡᱚᱥ ᱯᱩᱨᱩᱱᱚᱜᱼᱟ᱾ ᱟᱨ ᱢᱤᱫᱴᱤᱡ ᱚᱫᱷᱤᱠᱟᱨ ᱨᱮᱱᱟᱜ ᱠᱟᱛᱷᱟ ᱦᱩᱭᱩᱜ ᱠᱟᱱᱟ, ᱚᱫᱷᱤᱠᱟᱨ ᱞᱟᱹᱜᱤᱫ᱾ ᱟᱵᱚᱣᱟᱜ ᱚᱫᱷᱤᱠᱟᱨ ᱫᱚ ᱪᱮᱫ? ᱟᱵᱚᱣᱟᱜ ᱡᱟᱦᱟᱸ ᱢᱳᱣᱞᱤᱠ ᱚᱫᱷᱤᱠᱟᱨ, ᱤᱧ ᱞᱮᱠᱟᱛᱮ ᱤᱧ ᱵᱟᱧᱪᱟᱜᱼᱟ, ᱤᱧ ᱞᱮᱠᱟᱛᱮ ᱤᱧᱤᱧ ᱛᱟᱦᱮᱱᱟ, ᱤᱧᱟᱹᱜ ᱦᱟᱥᱟ, ᱤᱧᱟᱹᱜ ᱵᱷᱤᱴᱟᱹ ᱤᱧ ᱞᱮᱠᱟᱛᱮ ᱤᱧᱤᱧ ᱵᱮᱵᱚᱦᱟᱨᱟ᱾ ᱱᱚᱜᱼᱚᱭ ᱡᱮ ᱱᱚᱝᱠᱟᱱᱟᱜ ᱢᱤᱫᱴᱤᱡ ᱚᱫᱷᱤᱠᱟᱨ ᱟᱵᱚᱣᱟᱜ ᱢᱮᱱᱟᱜᱼᱟ ᱥᱚᱝᱵᱤᱫᱷᱟᱱ ᱨᱮ, ᱡᱟᱦᱟᱸ ᱚᱫᱷᱤᱠᱟᱨ, ᱟᱫᱚ ᱠᱤ ᱚᱱᱟ ᱚᱫᱷᱤᱠᱟᱨ ᱟᱵᱚ ᱵᱚᱱ ᱧᱟᱢ ᱮᱫᱟ? ᱟᱨ ᱚᱱᱟ ᱠᱚ ᱚᱫᱷᱤᱠᱟᱨ ᱟᱵᱚ ᱵᱟᱵᱚᱱ ᱧᱟᱢ ᱞᱮᱠᱷᱟᱱ ᱟᱵᱚ ᱵᱟᱧᱪᱟᱜ ᱟᱢ ᱪᱤᱠᱟᱹᱛᱮ? ᱱᱤᱨᱟᱞᱟ ᱱᱤᱯᱷᱩᱴ ᱵᱷᱟᱵᱛᱮ ᱵᱟᱧᱪᱟᱣ ᱨᱮᱱᱟᱜ ᱠᱟᱛᱷᱟ ᱢᱮᱱᱚᱜ ᱠᱟᱱᱟ᱾ ᱱᱤᱨᱟᱞᱟ ᱱᱤᱯᱷᱩᱴ ᱵᱷᱟᱵᱛᱮ ᱱᱚᱣᱟ ᱠᱚ ᱡᱤᱱᱤᱥ ᱡᱩᱫᱤ ᱵᱟᱝ ᱛᱟᱦᱮᱱᱟ, ᱢᱤᱫᱴᱤᱡ ᱢᱟᱹᱱᱢᱤ ᱛᱤᱥ ᱦᱚᱸ ᱵᱟᱭ ᱵᱟᱧᱪᱟᱣ ᱫᱟᱲᱮᱭᱟᱜᱼᱟ᱾ ᱚᱱᱟᱛᱮ ᱥᱮᱪᱮᱫ ᱟᱨ ᱱᱚᱣᱟ ᱠᱚ ᱡᱟᱦᱟᱸ ᱠᱤᱪᱷᱩ ᱠᱟᱛᱷᱟᱧ ᱞᱟᱹᱭ ᱠᱮᱫᱟ, ᱱᱚᱣᱟ ᱠᱚᱫᱚ ᱱᱤᱦᱟᱹᱛ ᱞᱟᱹᱠᱛᱤ ᱠᱟᱱᱟ᱾ ᱱᱤᱛᱟᱜ ᱚᱠᱛᱚ ᱨᱮ ᱡᱩᱫᱤ ᱵᱚᱱ ᱧᱮᱞᱟ, ᱵᱟᱹᱲᱛᱤ ᱠᱟᱭᱛᱮ ᱱᱤᱛ ᱨᱮᱱ ᱡᱩᱣᱟᱹᱱ ᱠᱚ ᱱᱚᱝᱠᱟᱱᱟᱜ ᱰᱟᱦᱟᱨ ᱠᱷᱚᱱ ᱟᱹᱰᱤ ᱥᱟᱺᱜᱤᱧ ᱛᱮᱠᱚ ᱥᱟᱦᱟᱜ ᱥᱟᱺᱜᱤᱧᱚᱜ ᱠᱟᱱᱟ᱾ ᱟᱯᱱᱟᱨ ᱥᱟᱱᱟᱭᱮᱫ ᱠᱚᱣᱟ ᱟᱹᱰᱤ, ᱢᱟᱱᱮ, ᱥᱟᱶᱛᱟ ᱨᱮᱱᱟᱜ ᱡᱟᱦᱟᱸ ᱫᱷᱚᱨᱚᱢ ᱠᱚᱨᱚᱢ ᱥᱮ ᱥᱟᱶᱛᱟ ᱨᱮᱱᱟᱜ ᱡᱟᱦᱟᱸ ᱟᱹᱨᱤᱪᱟᱹᱞᱤ, ᱚᱱᱟ ᱠᱷᱚᱱ ᱟᱹᱰᱤ ᱮᱴᱟᱜ ᱨᱚᱠᱚᱢᱟᱜ ᱵᱷᱮᱜᱟᱨ ᱡᱤᱱᱤᱥ ᱟᱯᱱᱟᱨ ᱥᱟᱱᱟᱭᱮᱫ ᱠᱚᱣᱟ᱾ ᱢᱮᱱᱠᱷᱟᱱ ᱞᱟᱦᱟ ᱨᱮᱜᱤᱧ ᱞᱟᱹᱭ ᱠᱮᱫᱟ, ᱱᱤᱡᱮᱨᱟᱜ ᱟᱫ ᱠᱟᱛᱮᱫ ᱡᱩᱫᱤ ᱮᱴᱟᱜ ᱟᱯᱱᱟᱨ ᱥᱟᱱᱟ ᱢᱮᱭᱟ, ᱚᱱᱟ ᱛᱮᱫᱚ ᱵᱟᱢ ᱵᱟᱧᱪᱟᱣ ᱫᱟᱲᱮᱭᱟᱜᱼᱟ᱾ ᱟᱵᱚ ᱵᱚᱱ ᱵᱟᱲᱟᱭᱟ, ᱢᱤᱫᱴᱟᱝ ᱦᱟᱹᱲᱩ ᱡᱩᱫᱤ ᱫᱚᱞ ᱠᱷᱚᱱᱮ ᱪᱷᱟᱲᱟᱭᱮᱱᱟ ᱥᱮ ᱫᱟᱨᱮ ᱠᱷᱚᱱᱮ ᱧᱩᱨᱩᱭᱮᱱᱟ, ᱢᱤᱫᱴᱟᱝ ᱰᱟᱹᱨ ᱫᱚ ᱨᱟᱪᱟᱜ ᱠᱟᱛᱮᱫ ᱮ ᱧᱩᱨᱩᱜᱼᱟ᱾ ᱪᱮᱫᱟᱜ? ᱩᱱᱤ ᱫᱚ ᱯᱚᱨᱮᱛᱮ ᱵᱟᱠᱷᱟᱱ ᱫᱚᱞ ᱪᱷᱟᱲᱟ ᱵᱟᱸᱫᱚᱨ ᱠᱚ ᱢᱮᱱ ᱡᱟᱦᱟᱸ, ᱩᱱᱤ ᱚᱱᱟ ᱫᱚᱞ ᱨᱮ ᱵᱟᱠᱚ ᱜᱟᱛᱮᱭᱮᱭᱟ᱾ ᱴᱷᱤᱠ ᱟᱵᱚ ᱡᱩᱫᱤ ᱡᱚᱛᱚᱱᱟᱜ ᱟᱵᱚᱣᱟᱜ ᱵᱟᱹᱭ ᱵᱟᱹᱭ ᱛᱮᱵᱚᱱ ᱟᱫ ᱠᱟᱛᱮᱫ ᱮᱴᱟᱜ ᱥᱮᱫ ᱵᱚᱱ ᱪᱟᱞᱟᱜᱼᱟ, ᱛᱟᱦᱞᱮ ᱟᱵᱚᱣᱟᱜ ᱩᱯᱨᱩᱢ ᱛᱟᱦᱮᱱᱟ ᱪᱮᱫ? ᱟᱵᱚᱣᱟᱜ ᱚᱥᱛᱤᱛᱛᱚ ᱞᱟᱹᱜᱤᱫ ᱵᱟᱧᱪᱟᱜ ᱟᱢ ᱪᱤᱠᱟᱹᱛᱮ? ᱟᱵᱚᱣᱟᱜ ᱞᱟᱹᱲᱦᱟᱹᱭ ᱨᱮ ᱟᱢ ᱞᱟᱦᱟᱜ ᱟᱢ ᱪᱤᱠᱟᱹᱛᱮ? ᱚᱱᱟᱛᱮ ᱟᱵᱚᱣᱟᱜ ᱱᱚᱣᱟ ᱠᱚ ᱮᱠᱟᱞ ᱜᱮ ᱞᱟᱹᱠᱛᱤ ᱠᱟᱱᱟ᱾ ᱛᱚ ᱤᱧ ᱢᱩᱪᱟᱹᱫ ᱨᱮ ᱱᱚᱣᱟ ᱜᱤᱧ ᱢᱮᱱᱟ, ᱡᱟᱦᱟᱸ ᱛᱮᱦᱮᱧ ᱟᱵᱚ ᱦᱩᱞ ᱢᱟᱦᱟ ᱨᱮᱱᱟᱜ ᱠᱟᱛᱷᱟ ᱵᱚᱱ ᱞᱟᱹᱭ ᱮᱫᱟ, ᱥᱮ ᱦᱩᱞ ᱢᱟᱦᱟ ᱥᱟᱢᱟᱝ ᱠᱟᱛᱮ ᱦᱩᱞ ᱨᱮᱱᱟᱜ ᱨᱟᱹᱲ ᱨᱟᱹᱲ ᱠᱟᱛᱮ ᱡᱟᱦᱟᱸ ᱟᱵᱚ ᱚᱱᱟ ᱫᱟᱱᱟᱝ ᱨᱮ ᱮᱴᱟᱜ ᱠᱟᱹᱢᱤ ᱵᱚᱱ ᱠᱟᱹᱢᱤᱭᱮᱫᱟ, ᱱᱚᱝᱠᱟᱱᱟᱜ ᱠᱟᱹᱢᱤ ᱫᱚ ᱮᱠᱟᱞ ᱟᱞᱚ ᱛᱟᱵᱚᱱ ᱢᱟ᱾ ᱪᱮᱫ ᱞᱮᱠᱟ ᱦᱩᱞ ᱨᱮᱱᱟᱜ ᱨᱟᱹᱲ ᱨᱮ ᱮᱴᱟᱜ ᱠᱟᱹᱢᱤ ᱫᱚ? ᱚᱱᱮ ᱡᱮ ᱢᱟᱭᱤᱠ ᱵᱚᱠᱥ ᱟᱛᱮᱫ ᱡᱟᱦᱟᱸ ᱛᱮᱦᱮᱧ ᱦᱩᱭᱩᱜ ᱠᱟᱱᱟ, ᱚᱨᱠᱮᱥᱴᱟᱨ, ᱪᱷᱟᱯᱚᱞ ᱰᱮᱱᱥ ᱛᱮᱦᱮᱧ ᱦᱩᱭᱩᱜ ᱠᱟᱱᱟ, ᱢᱟᱱᱮ ᱟᱹᱰᱤ ᱯᱷᱩᱨᱛᱤ, ᱟᱹᱰᱤ ᱢᱟᱱᱮ ᱪᱮᱫ ᱞᱤᱧ ᱞᱟᱹᱭᱟ, ᱟᱹᱰᱤ ᱯᱷᱩᱨᱛᱤ ᱛᱮ ᱛᱮᱦᱮᱧ ᱚᱱᱟ ᱫᱤᱱ ᱵᱚᱱ ᱯᱟᱨᱚᱢ ᱮᱫᱟ, ᱢᱮᱱᱠᱷᱟᱱ ᱚᱱᱟ ᱫᱚ ᱵᱟᱝ ᱠᱟᱱᱟ᱾ ᱩᱭᱦᱟᱹᱨ ᱞᱟᱜᱟᱣ ᱵᱚᱱᱟ, ᱢᱤᱢᱤᱫᱴᱟᱝ ᱚᱠᱛᱚ ᱨᱮᱱᱟᱜ ᱠᱟᱛᱷᱟ ᱩᱭᱦᱟᱹᱨ ᱞᱟᱜᱟᱜᱼᱟ, ᱚᱠᱟ ᱚᱠᱛᱚ ᱫᱚ ᱚᱠᱟᱴᱟᱜ ᱡᱤᱱᱤᱥ ᱠᱟᱱᱟ᱾ ᱛᱮᱦᱮᱧ ᱦᱩᱞ ᱢᱟᱦᱟ ᱨᱮᱫᱚ ᱟᱵᱚᱣᱟᱜ ᱚᱠᱟ ᱠᱚ ᱡᱤᱱᱤᱥ ᱡᱚᱛᱷᱟᱛᱟ, ᱚᱠᱟ ᱠᱚ ᱡᱤᱱᱤᱥ ᱠᱚᱨᱟᱣ ᱞᱮᱠᱷᱟᱱ ᱟᱵᱚ ᱛᱮᱦᱮᱧ ᱡᱟᱦᱟᱸᱭ ᱠᱚᱠᱚ ᱜᱩᱨ ᱟᱠᱟᱱ, ᱡᱟᱦᱟᱸᱭ ᱠᱚ ᱟᱵᱚ ᱦᱚᱛᱮᱡ, ᱟᱵᱚᱣᱟᱜ ᱱᱚᱣᱟ ᱫᱤᱥᱚᱢ ᱠᱷᱟᱹᱛᱤᱨ ᱛᱮ, ᱟᱵᱚᱣᱟᱜ ᱱᱚᱣᱟ ᱚᱫᱷᱤᱠᱟᱨ ᱠᱷᱟᱹᱛᱤᱨ ᱛᱮ, ᱟᱵᱚᱣᱟᱜ ᱦᱟᱥᱟ ᱵᱷᱤᱴᱟᱹ ᱦᱚᱛᱮᱡ ᱛᱮ ᱡᱟᱦᱟᱸᱭ ᱡᱤᱣᱤ ᱠᱚ ᱟᱞᱟᱭ ᱟᱠᱟᱫᱟ, ᱩᱱᱠᱩ ᱠᱚᱦᱚᱸ ᱥᱟᱱᱛᱤ ᱠᱚ ᱧᱟᱢᱟ ᱜᱚᱡ ᱠᱟᱛᱮᱫ ᱦᱚᱸ᱾ ᱚᱱᱟᱛᱮ ᱡᱩᱣᱟᱹᱱ ᱠᱚ ᱵᱟᱠᱷᱨᱟ ᱛᱮ ᱤᱧ ᱫᱚ ᱢᱤᱫᱴᱤᱡ ᱚᱱᱚᱬᱦᱮ ᱤᱧ ᱞᱟᱹᱭᱟ ᱡᱮ ᱚᱱᱟ ᱚᱱᱚᱬᱦᱮ ᱛᱟᱞᱟ ᱛᱮᱜᱮ ᱡᱩᱣᱟᱹᱱ ᱠᱚ ᱢᱤᱫᱴᱤᱡ ᱥᱟᱸᱫᱮᱥ ᱪᱟᱞ ᱥᱟᱱᱟᱧ ᱠᱟᱱᱟ᱾ ᱚᱱᱚᱬᱦᱮ ᱨᱮᱱᱟᱜ ᱧᱩᱛᱩᱢ ᱵᱷᱟᱹᱵᱤᱛ ᱢᱟᱵᱚᱱ᱾ ᱡᱩᱣᱟᱹᱱ ᱥᱟᱶᱛᱟ ᱱᱟᱥᱟᱜ ᱠᱟᱱᱟ ᱵᱷᱟᱹᱜᱤ ᱵᱟᱹᱲᱤᱡ ᱵᱟᱝ ᱵᱤᱪᱟᱹᱨ ᱛᱮ᱾ ᱥᱚᱱᱚᱛ ᱥᱟᱶᱛᱟ ᱦᱟᱹᱴᱤᱧᱚᱜ ᱠᱟᱱᱟ ᱟᱯᱟᱱ ᱟᱹᱯᱤᱱ ᱟᱹᱨᱤ ᱛᱮ᱾ ᱵᱷᱟᱹᱵᱤᱛ ᱢᱟᱵᱚᱱ ᱟᱹᱰᱤ ᱜᱟᱹᱦᱤᱨ ᱟᱵᱚ ᱛᱟᱞᱟᱨᱮᱱ ᱟᱹᱠᱤᱞᱟᱱ, ᱢᱩᱦᱤᱢ ᱵᱮᱲᱟ ᱨᱮ ᱟᱞᱚᱵᱚᱱ ᱧᱤᱨ, ᱚᱱᱮ ᱫᱩᱠ ᱫᱚ ᱥᱟᱸᱜᱮᱜ ᱠᱟᱱ᱾ ᱵᱟᱹᱲᱤᱡ ᱵᱤᱨᱩᱫᱽ ᱨᱮ ᱡᱩᱫᱤ ᱵᱟᱵᱚᱱ ᱨᱚᱲᱟ, ᱧᱮᱞ ᱥᱟᱦᱟᱣᱟᱵᱚᱱ ᱥᱟᱱᱟᱢᱟᱜ᱾ ᱦᱟᱦᱚ ᱯᱚᱯᱚ ᱠᱟᱛᱮᱫ ᱠᱚ ᱨᱟᱜᱟ ᱯᱚᱯᱚᱝᱲᱟ, ᱢᱤᱪᱷᱟᱹᱜ ᱛᱟᱠᱚᱣᱟ ᱢᱟᱹᱱᱢᱤ ᱡᱟᱱᱟᱢ᱾ ᱫᱷᱚᱨᱚᱢ ᱜᱚᱴᱟ ᱛᱮᱜᱮ ᱟᱵᱚ ᱵᱚᱱ ᱵᱷᱤᱱᱟᱹᱜ ᱠᱟᱱ, ᱥᱟᱹᱨᱤ ᱥᱟᱨᱱᱟ ᱛᱮ ᱵᱟᱨ ᱦᱟᱹᱴᱤᱧ, ᱟᱵᱚ ᱛᱟᱞᱟᱨᱮ ᱡᱩᱢᱤᱫ ᱪᱟᱵᱟᱜ ᱠᱟᱱ, ᱟᱹᱠᱤᱞ ᱠᱚᱦᱚᱸ ᱡᱷᱚᱛᱚ ᱵᱚᱱ ᱦᱤᱲᱤᱧ᱾ ᱛᱩᱯᱩᱫ ᱛᱟᱯᱟᱢ ᱠᱷᱟᱹᱞᱤ ᱟᱵᱚ ᱛᱟᱞᱟᱨᱮ, ᱟᱵᱚ ᱜᱮ ᱟᱵᱚᱨᱮᱱ ᱡᱟᱫᱤᱱ ᱵᱟᱹᱭᱨᱤ᱾ ᱨᱟᱡᱽ ᱟᱹᱨᱤ ᱫᱚᱭ ᱩᱥᱠᱩᱨᱟᱜ ᱠᱟᱱ ᱥᱟᱶᱛᱟ ᱛᱟᱞᱟᱨᱮ, ᱢᱟᱞᱚᱴ ᱢᱮᱥᱟ ᱦᱚᱪᱚᱱ ᱟᱹᱫᱤᱵᱟᱹᱥᱤᱭᱟᱜ ᱟᱹᱨᱤ᱾ ᱟᱯᱟᱱ ᱟᱹᱯᱤᱱ ᱵᱷᱮᱯᱮᱜᱮᱫ ᱠᱟᱛᱮ ᱛᱤᱦᱤᱧ ᱥᱩᱥᱟᱹᱨ ᱞᱟᱹᱜᱤᱫᱚᱜ ᱠᱟᱱᱟ ᱵᱚᱱ ᱚᱠᱟ ᱥᱟᱶᱛᱟ? ᱥᱟᱶᱦᱮᱫ ᱥᱟᱞᱟᱜ ᱜᱮ ᱱᱟᱦᱟᱜ ᱥᱟᱹᱜᱟᱹᱭ ᱵᱚᱱ ᱦᱤᱲᱤᱧ᱾ ᱚᱠᱟᱨᱮᱵᱚᱱ ᱧᱟᱢᱟ ᱟᱫᱚ ᱦᱩᱫᱤᱥ ᱠᱟᱛᱷᱟ? ᱤᱧ ᱦᱚᱸ ᱠᱟᱹᱱᱟᱹᱧ, ᱟᱢ ᱦᱚᱸ ᱠᱟᱱᱟᱢ, ᱡᱟᱹᱛᱤ ᱥᱟᱶᱛᱟ ᱛᱟᱞᱟᱨᱮᱱ ᱢᱟᱹᱱᱢᱤ᱾ ᱡᱩᱢᱤᱫ ᱛᱟᱞᱟ ᱛᱮᱜᱮ ᱢᱟᱨᱥᱟᱞ ᱫᱚᱵᱚᱱ ᱧᱟᱢ, ᱥᱟᱹᱜᱩᱱᱚᱜ ᱛᱟᱵᱚᱱᱟ ᱩᱱᱫᱚ ᱠᱟᱹᱢᱤ᱾ ᱟᱵᱚᱣᱟᱜ ᱠᱟᱹᱢᱤ ᱥᱟᱹᱜᱩᱱ ᱞᱟᱹᱜᱤᱫ ᱛᱮᱫᱚ ᱟᱵᱚᱣᱟᱜ ᱡᱩᱢᱤᱫ ᱞᱟᱹᱠᱛᱤ ᱠᱟᱱᱟ᱾ ᱟᱨ ᱡᱩᱢᱤᱫ ᱠᱟᱛᱮ ᱟᱵᱚᱣᱟᱜ ᱚᱫᱷᱤᱠᱟᱨ ᱟᱹᱭᱫᱟᱹᱨ ᱵᱤᱨᱩᱫᱽ ᱨᱮ ᱞᱟᱹᱲᱦᱟᱹᱭ ᱞᱟᱹᱠᱛᱤ ᱠᱟᱱᱟ᱾ ᱱᱚᱣᱟ ᱠᱚ ᱞᱟᱹᱭ ᱠᱟᱛᱮᱫ ᱜᱮ ᱛᱮᱦᱮᱧᱟᱜ ᱡᱟᱦᱟᱸ ᱜᱟᱞᱚᱪ ᱤᱧ ᱯᱟᱦᱴᱟ ᱤᱧᱟᱹᱜ ᱫᱚ ᱱᱚᱰᱮ ᱜᱤᱧ ᱢᱩᱪᱟᱹᱫ ᱠᱮᱫᱟ᱾ ᱡᱚᱦᱟᱨ᱾ ᱟᱪᱪᱷᱟ, ᱟᱭᱢᱟ ᱟᱭᱢᱟ ᱥᱟᱨᱦᱟᱣ ᱢᱟᱱᱚᱛᱟᱱᱤ ᱡᱚᱭᱚᱱᱛᱤ ᱢᱩᱨᱢᱩ ᱵᱟᱥᱠᱮ᱾ ᱟᱵᱚ ᱥᱟᱢᱟᱝ ᱨᱮ ᱚᱱᱚᱬᱦᱮ ᱥᱟᱶ ᱥᱟᱶᱛᱮ ᱟᱵᱚᱣᱟᱜ ᱤᱛᱤᱦᱟᱥ ᱡᱟᱦᱟᱸ ᱱᱟᱜᱟᱢ, ᱚᱱᱟ ᱨᱮᱱᱟᱜ ᱟᱭᱢᱟ ᱵᱟᱝ ᱵᱟᱲᱟᱭᱟᱜ ᱠᱟᱛᱷᱟ ᱠᱚᱭ ᱵᱟᱲᱟᱭ ᱦᱚᱪᱚ ᱠᱮᱫ ᱵᱚᱱᱟ᱾ ᱟᱨᱦᱚᱸ ᱢᱤᱫ ᱵᱟᱨ ᱠᱟᱛᱷᱟ ᱡᱟᱦᱟᱸ ᱫᱚ ᱩᱠᱩ ᱫᱟᱱᱟᱝ ᱦᱮᱱᱟᱜ ᱟᱠᱟᱫᱟ ᱟᱵᱚᱣᱟᱜ ᱱᱟᱜᱟᱢ ᱥᱮ ᱤᱛᱤᱦᱟᱥ ᱨᱮ, ᱡᱟᱦᱟᱸ ᱠᱚᱫᱚ ᱥᱟᱫᱷᱟᱨᱚᱱᱚᱛᱚ ᱟᱵᱚ ᱟᱨᱠᱤᱭᱳᱞᱚᱡᱤᱠᱟᱞ ᱠᱳᱱᱳ ᱮᱵᱷᱤᱰᱮᱱᱥ ᱵᱟᱵᱚᱱ ᱥᱮᱸᱫᱽᱨᱟ ᱧᱟᱢᱟ, ᱥᱮ ᱡᱟᱦᱟᱸᱭ ᱠᱚ ᱳᱭᱛᱤᱦᱟᱥᱤᱠ ᱦᱮᱱᱟᱜ ᱠᱚ ᱛᱟᱵᱚᱱᱟ, ᱡᱟᱦᱟᱸᱭ ᱠᱚᱫᱚ ᱤᱛᱤᱦᱟᱥ ᱱᱤᱭᱮ ᱠᱚ ᱜᱚᱵᱮᱥᱚᱱᱟᱭᱮᱫ ᱛᱟᱵᱚᱱᱟ, ᱩᱱᱠᱩ ᱠᱚ ᱟᱵᱚᱣᱟᱜ ᱠᱟᱹᱦᱱᱤ ᱥᱮ ᱱᱚᱜᱼᱚᱭ ᱡᱮ ᱦᱤᱥᱴᱨᱤ ᱥᱮ ᱤᱛᱤᱦᱟᱥ ᱥᱮ ᱱᱟᱜᱟᱢ, ᱱᱤᱭᱟᱹ ᱠᱚ ᱡᱚᱛᱷᱟᱛ ᱥᱟᱺᱦᱤᱡ ᱵᱟᱝ ᱠᱚ ᱚᱞ ᱨᱟᱠᱟᱵ ᱠᱟᱜ ᱛᱟᱵᱚᱱ, ᱚᱱᱟ ᱠᱚ ᱠᱟᱛᱷᱟ ᱚᱱᱚᱬᱦᱮ ᱛᱟᱞᱟᱛᱮ ᱥᱮ ᱛᱷᱩᱛᱤ ᱛᱟᱞᱟ ᱛᱮᱵᱚᱱ ᱵᱟᱲᱟᱭ ᱧᱟᱢᱟ᱾ ᱟᱵᱚ ᱥᱟᱶᱛᱮ ᱦᱮᱱᱟᱭ ᱠᱟᱫᱮᱭᱟ ᱢᱟᱱᱚᱛᱟᱱᱤ ᱥᱨᱤᱢᱚᱛᱤ ᱡᱚᱵᱟ ᱢᱩᱨᱢᱩ, ᱩᱱᱤ ᱥᱟᱶ ᱴᱷᱮᱱ ᱵᱚᱱ ᱵᱟᱲᱟᱭ ᱧᱟᱢᱟ᱾ ᱚᱱᱟ ᱞᱟᱦᱟᱨᱮ ᱢᱤᱫ ᱵᱟᱨ ᱠᱟᱛᱷᱟ ᱞᱟᱹᱭ ᱨᱮᱱᱟᱜ, ᱡᱟᱦᱟᱸ ᱫᱚ ᱦᱩᱭᱩᱜ ᱠᱟᱱᱟ, ᱟᱵᱚ ᱵᱚᱱ ᱵᱟᱲᱟᱭ ᱜᱮᱭᱟ 1855 ᱥᱟᱞ ᱨᱮ 30ᱥᱮ ᱡᱩᱱ ᱥᱤᱫᱩ ᱠᱟᱹᱱᱩ ᱥᱮ ᱥᱟᱱᱛᱟᱞ ᱵᱤᱫᱽᱨᱳᱦᱚ ᱦᱩᱭ ᱞᱮᱱ ᱛᱟᱵᱚᱱᱟ᱾ ᱢᱮᱱᱠᱷᱟᱱ ᱟᱹᱰᱤ ᱫᱩᱠ ᱨᱮᱱᱟᱜ ᱠᱷᱚᱵᱚᱨ ᱫᱚ ᱱᱤᱭᱟᱹ, 1855 ᱥᱟᱞ ᱨᱮ ᱦᱩᱭ ᱞᱮᱱ ᱨᱮᱦᱚᱸ ᱱᱤᱭᱟᱹ ᱥᱟᱱᱛᱟᱞ ᱵᱤᱫᱽᱨᱳᱦᱚ ᱟᱵᱚ ᱫᱚᱵᱚᱱ ᱵᱟᱲᱟᱭ ᱧᱟᱢ ᱠᱟᱫᱟ, ᱥᱟᱫᱷᱟᱨᱚᱱ ᱦᱚᱲ ᱥᱮ ᱡᱟᱦᱟᱸᱭ ᱠᱚ ᱩᱱᱟᱹᱜ ᱟᱸᱴ ᱵᱟᱝᱵᱚᱱ ᱚᱞᱚᱜ ᱯᱟᱲᱦᱟᱣ ᱠᱟᱱᱟ, ᱡᱟᱦᱟᱸᱭ ᱠᱚᱫᱚ ᱤᱝᱨᱮᱡᱽ ᱠᱚᱣᱟᱜ ᱚᱞᱚᱜ ᱵᱟᱵᱚᱱ ᱯᱟᱲᱦᱟᱣ ᱠᱟᱫᱟ ᱥᱮ ᱵᱟᱵᱲᱮ ᱠᱚᱣᱟᱜ ᱥᱮ ᱳᱭᱛᱤᱦᱟᱥᱤᱠ ᱵᱟᱵᱲᱮ ᱠᱚᱣᱟᱜ ᱯᱩᱛᱷᱤ ᱠᱚ ᱵᱟᱵᱚᱱ ᱯᱟᱲᱦᱟᱣ ᱠᱟᱫᱟ, ᱩᱱᱠᱩ ᱫᱚ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ ᱥᱚᱨᱠᱟᱨᱟᱜ ᱠᱩᱨᱩᱢᱩᱴᱩ ᱛᱮ 125 ᱵᱚᱪᱷᱚᱨ ᱯᱩᱨᱛᱤ ᱡᱚᱠᱷᱚᱱ ᱠᱚ ᱢᱟᱱᱟᱣ ᱵᱟᱛᱟᱣ ᱠᱮᱫᱟ, ᱛᱚᱠᱷᱚᱱ ᱜᱮ ᱟᱵᱚ ᱫᱚᱵᱚᱱ ᱵᱟᱲᱟᱭ ᱠᱮᱫᱟ ᱡᱮ ᱥᱟᱱᱛᱟᱞ ᱵᱤᱫᱽᱨᱳᱦᱚ ᱢᱮᱱᱛᱮ ᱢᱤᱫᱴᱮᱱ ᱞᱟᱹᱲᱦᱟᱹᱭ, ᱤᱝᱨᱮᱡᱽ ᱥᱟᱛᱟᱜ ᱛᱮ ᱞᱟᱹᱲᱦᱟᱹᱭ ᱟᱵᱚ ᱥᱟᱱᱛᱟᱲ ᱠᱚᱠᱚ ᱞᱟᱹᱲᱦᱟᱹᱭ ᱞᱮᱱ ᱛᱟᱵᱚᱱᱟ᱾ ᱚᱱᱟ ᱞᱟᱦᱟ ᱨᱮᱫᱚ ᱢᱮᱱᱠᱷᱟᱱ ᱟᱵᱚ ᱫᱚ ᱵᱟᱝᱵᱚᱱ ᱵᱟᱲᱟᱭ ᱠᱟᱱ ᱛᱟᱦᱮᱱᱟ᱾ ᱚᱸᱰᱮ ᱫᱚ ᱟᱹᱰᱤ ᱫᱩᱠ ᱨᱮᱱᱟᱜ ᱠᱟᱛᱷᱟ ᱠᱟᱱᱟ ᱟᱨ ᱨᱟᱹᱥᱠᱟᱹ ᱨᱮᱱᱟᱜ ᱦᱚᱸ ᱠᱟᱛᱷᱟ ᱠᱟᱱᱟ᱾ ᱠᱟᱨᱚᱱ 1880 ᱯᱚᱨ ᱜᱮ ᱟᱵᱚ ᱱᱤᱭᱟᱹ ᱦᱩᱞ ᱥᱮ ᱱᱤᱭᱟᱹ ᱡᱟᱦᱟᱸᱭ ᱥᱟᱱᱛᱟᱞ ᱵᱤᱫᱽᱨᱳᱦᱚ ᱵᱚᱱ ᱢᱮᱱᱮᱫ ᱠᱟᱱ, ᱱᱤᱭᱟᱹ ᱫᱚ ᱢᱟᱱᱟᱣ ᱵᱟᱛᱟᱣ ᱥᱟᱫᱷᱟᱨᱚᱱ ᱵᱷᱟᱵᱮ ᱥᱮ ᱡᱚᱱᱚᱥᱟᱢᱩᱠᱷᱮ ᱟᱵᱚ ᱢᱟᱱᱟᱣ ᱵᱟᱛᱟᱣ ᱵᱚᱱ ᱮᱦᱚᱵ ᱞᱮᱫᱟ᱾ ᱟᱫᱚ ᱱᱤᱭᱟᱹ ᱫᱚ ᱡᱚᱛᱚ ᱦᱚᱲ ᱠᱚᱴᱷᱮᱱ, ᱡᱟᱦᱟᱸᱭ ᱠᱚ ᱦᱟᱸᱜ ᱨᱤᱥᱟᱨᱪᱮᱫ ᱛᱟᱵᱚᱱᱟᱯᱮ ᱟᱵᱚᱣᱟᱜ ᱱᱤᱭᱟᱹ ᱥᱟᱱᱛᱟᱲ ᱥᱚᱢᱟᱡᱽ ᱨᱮᱱᱟᱜ ᱱᱤᱭᱟᱹ ᱡᱟᱦᱟᱸ ᱵᱤᱵᱷᱤᱱᱱᱚ ᱟᱹᱨᱤᱪᱟᱹᱞᱤ ᱥᱮ ᱱᱤᱭᱟᱹ ᱦᱩᱞ ᱢᱟᱦᱟ ᱥᱮ ᱱᱚᱝᱠᱟᱱᱟᱜ ᱵᱤᱥᱚᱭ ᱱᱤᱭᱮ, ᱩᱱᱠᱩ ᱠᱚᱴᱷᱮᱱ, ᱪᱮᱫᱟᱜ ᱥᱮ ᱱᱤᱭᱟᱹ ᱪᱮᱱᱮᱞ ᱥᱟᱛᱮ ᱟᱭᱢᱟ ᱨᱤᱥᱟᱨᱪᱟᱨ ᱠᱚ, ᱥᱟᱱᱛᱟᱞ ᱨᱤᱥᱟᱨᱪᱟᱨ ᱠᱚ ᱡᱚᱲᱟᱣ ᱦᱮᱱᱟᱜ ᱯᱮᱭᱟ, ᱩᱱᱠᱩ ᱞᱟᱹᱜᱤᱫ ᱱᱤᱭᱟᱹ ᱫᱚ ᱦᱟᱸᱜ ᱤᱧ ᱪᱷᱟᱹᱴᱭᱟᱹᱨ ᱠᱮᱫᱟ᱾ ᱟᱨ 1980 ᱥᱟᱞ ᱨᱮ ᱯᱟᱹᱦᱤᱞ ᱜᱚᱱᱯᱩᱨ ᱥᱤᱣᱲᱤ ᱨᱮ ᱳᱭᱮᱥᱴ ᱵᱮᱝᱜᱚᱞ, ᱛᱚᱛᱠᱟᱞᱤᱱ ᱳᱭᱮᱥᱴ ᱵᱮᱝᱜᱚᱞ ᱥᱚᱨᱠᱟᱨ, ᱢᱟᱱᱮ ᱩᱱ ᱥᱚᱢᱚᱭ ᱨᱮ ᱡᱟᱦᱟᱸᱭ ᱥᱚᱨᱠᱟᱨ ᱛᱟᱦᱮᱸ ᱠᱟᱱᱟ, ᱩᱱᱤ ᱫᱚ ᱵᱟᱢ ᱥᱚᱨᱠᱟᱨ ᱮ ᱛᱟᱦᱮᱸ ᱠᱟᱱᱟ, ᱩᱱᱤ ᱦᱟᱸᱜ 125 ᱵᱚᱪᱷᱚᱨ ᱯᱩᱨᱛᱤ ᱯᱟᱹᱦᱤᱞᱮ ᱢᱟᱱᱟᱣ ᱵᱟᱛᱟᱣ ᱞᱮᱫᱟ, ᱱᱤᱭᱟᱹ ᱫᱚ ᱜᱚᱱᱯᱩᱨ ᱥᱤᱣᱲᱤ ᱨᱮ᱾ ᱟᱫᱚ ᱱᱤᱭᱟᱹ ᱛᱟᱭᱚᱢ ᱟᱨᱦᱚᱸ ᱠᱟᱛᱷᱟ ᱠᱚᱵᱚᱱ ᱟᱸᱡᱚᱢᱟ᱾ ᱟᱨ ᱚᱱᱟ ᱞᱟᱦᱟ ᱨᱮᱜᱮ ᱢᱤᱫ ᱵᱟᱨ ᱠᱟᱛᱷᱟ ᱟᱨ ᱢᱤᱫ ᱛᱷᱚᱲᱟᱧ ᱞᱟᱹᱭ ᱠᱟᱜ ᱜᱮ᱾ ᱟᱵᱚ ᱵᱚᱱ ᱵᱟᱲᱟᱭ ᱜᱮᱭᱟ, ᱱᱤᱭᱟᱹ ᱵᱷᱟᱨᱚᱛ ᱵᱚᱨᱥᱚ ᱥᱟᱫᱷᱤᱱ ᱞᱟᱹᱜᱤᱫ ᱛᱮ ᱡᱟᱦᱟᱸᱭ ᱦᱟᱸᱜ ᱤᱛᱤᱦᱟᱥ ᱨᱮ ᱪᱷᱟᱯ ᱠᱚ ᱤᱭᱟᱹᱣ ᱠᱟᱫᱟ, ᱡᱟᱹᱥᱛᱤ ᱠᱚ ᱯᱨᱟᱫᱷᱟᱱᱱᱚ ᱠᱚ ᱮᱢ ᱠᱟᱜ ᱠᱚᱣᱟ, ᱥᱮ ᱩᱱᱠᱩ ᱫᱚ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ ᱵᱚᱱ ᱢᱮᱱᱟ, 1857 ᱥᱟᱞ ᱨᱮ᱾ ᱱᱤᱭᱟᱹ ᱜᱮ ᱵᱚᱞᱮ ᱠᱚ ᱢᱮᱱᱟ ᱥᱟᱫᱷᱤᱱᱚᱛᱟ ᱨᱮᱱᱟᱜ ᱫᱚ ᱯᱟᱹᱦᱤᱞ ᱵᱤᱫᱽᱨᱳᱦᱚ ᱠᱟᱱᱟ, ᱡᱟᱦᱟᱸᱭ ᱫᱚ ᱦᱟᱸᱜ ᱡᱷᱟᱸᱥᱤᱨ ᱨᱟᱱᱤ, ᱱᱟᱱᱟ ᱥᱟᱦᱮᱵᱽ, ᱛᱟᱛᱤᱭᱟ ᱴᱳᱯᱤ, ᱱᱩᱠᱩ ᱥᱟᱦ ᱟᱞᱚᱢ, ᱱᱩᱠᱩ ᱢᱚᱝᱜᱚᱞ ᱯᱟᱱᱰᱮ ᱠᱚᱣᱟᱜ ᱞᱟᱹᱲᱦᱟᱹᱭ ᱛᱟᱦᱮᱸ ᱠᱟᱱᱟ᱾ ᱢᱮᱱᱠᱷᱟᱱ ᱱᱤᱭᱟᱹ ᱫᱚ ᱥᱟᱹᱨᱤ ᱤᱛᱤᱦᱟᱥ ᱫᱚ ᱵᱟᱝ ᱠᱟᱱᱟ᱾ ᱥᱟᱹᱨᱤ ᱤᱛᱤᱦᱟᱥ ᱫᱚ ᱟᱵᱚᱣᱟᱜ ᱫᱚᱠᱚ ᱤᱭᱟᱹᱣ ᱟᱠᱟᱫ ᱛᱟᱵᱚᱱᱟ, ᱟᱵᱚᱣᱟᱜ ᱫᱚᱠᱚ ᱮᱠᱫᱚᱢ ᱠᱚ ᱫᱟᱱᱟᱝ ᱟᱠᱟᱫ ᱛᱟᱵᱚᱱᱟ, ᱥᱮ ᱠᱚ ᱫᱟᱯᱟᱞ ᱟᱠᱟᱫ ᱛᱟᱵᱚᱱᱟ᱾ ᱥᱟᱹᱦᱤ ᱤᱛᱤᱦᱟᱥ ᱡᱩᱫᱤ ᱵᱚᱱ ᱯᱟᱲᱦᱟᱣ ᱞᱮᱠᱷᱟᱡ, ᱯᱟᱹᱦᱤᱞ ᱥᱟᱫᱷᱤᱱᱚᱛᱟ ᱥᱚᱝᱜᱨᱟᱢ ᱫᱚ ᱦᱩᱭᱩᱜ ᱠᱟᱱ ᱛᱟᱵᱚᱱᱟ ᱱᱤᱭᱟᱹ 1855 ᱥᱟᱞ ᱨᱮᱱᱟᱜ 30ᱥᱮ ᱡᱩᱱ ᱨᱮ, ᱡᱟᱦᱟᱸ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱛᱟᱠᱚᱣᱟᱜ ᱞᱟᱹᱲᱦᱟᱹᱭ᱾ ᱢᱮᱱᱠᱷᱟᱱ ᱱᱩᱠᱩ ᱱᱮᱛᱟᱨ ᱠᱚ ᱡᱟᱦᱟᱸᱭ ᱤᱛᱤᱦᱟᱥ ᱵᱤᱫ ᱥᱮ ᱱᱤᱭᱟᱹ ᱵᱷᱟᱨᱚᱛ ᱫᱤᱥᱚᱢ ᱨᱮᱱ ᱥᱮ ᱥᱤᱧᱚᱛ ᱫᱤᱥᱚᱢ ᱨᱮᱱ ᱡᱟᱦᱟᱸᱭ ᱠᱚ ᱳᱭᱛᱤᱦᱟᱥᱤᱠ ᱵᱤᱫ ᱥᱮ ᱱᱩᱠᱩ ᱵᱨᱟᱦᱢᱚᱱᱱᱚᱵᱟᱫᱤ ᱡᱟᱦᱟᱸ ᱥᱚᱨᱠᱟᱨ ᱪᱟᱞᱟᱜ ᱠᱟᱱᱟ ᱱᱤᱭᱟᱹ ᱫᱤᱥᱚᱢ ᱨᱮ, ᱩᱱᱠᱩ ᱫᱚ ᱦᱟᱸᱜ ᱠᱚ ᱯᱨᱚᱪᱟᱨ ᱮᱫᱟ ᱥᱮ ᱠᱚ ᱯᱨᱚᱥᱟᱨ ᱮᱫᱟ, ᱥᱮ ᱤᱛᱤᱦᱟᱥ ᱨᱮᱦᱚᱸ ᱠᱚ ᱚᱞ ᱮᱫᱟ, ᱥᱮ ᱟᱵᱚ ᱠᱚ ᱨᱮᱱ ᱜᱤᱫᱽᱨᱟᱹ ᱠᱚᱦᱚᱸ ᱥᱤᱞᱮᱵᱟᱥ ᱨᱮᱦᱚᱸ ᱠᱚ ᱯᱟᱲᱦᱟᱣᱮᱫ ᱠᱚ ᱛᱟᱵᱚᱱᱟ᱾ ᱚᱱᱟ ᱫᱚ ᱦᱩᱭᱩᱜ ᱠᱟᱱᱟ 1857 ᱥᱟᱞ ᱨᱮᱱᱟᱜ ᱥᱤᱯᱟᱦᱤ ᱵᱤᱫᱽᱨᱳᱦᱚ ᱥᱮ ᱢᱚᱦᱟ ᱵᱤᱫᱽᱨᱳᱦᱚ᱾ ᱠᱤᱱᱛᱩ ᱱᱤᱭᱟᱹ ᱡᱩᱫᱤᱢ ᱧᱮᱞ ᱞᱮᱠᱷᱟᱡ, ᱱᱤᱭᱟᱹ ᱫᱚ ᱱᱩᱠᱩᱣᱟᱜ ᱥᱟᱢᱚᱜᱽᱨᱤᱠ ᱞᱟᱹᱲᱦᱟᱹᱭ ᱥᱮ ᱱᱤᱭᱟᱹ ᱫᱚ ᱟᱠᱚᱣᱟᱜ ᱯᱟᱨᱥᱚᱱᱟᱞ ᱞᱟᱵᱷ ᱞᱟᱹᱜᱤᱫ ᱱᱤᱭᱟᱹ ᱞᱟᱹᱲᱦᱟᱹᱭ ᱫᱚ ᱛᱟᱦᱮᱸ ᱠᱟᱱ ᱛᱟᱠᱚᱣᱟ᱾ ᱡᱟᱦᱟᱸᱭ ᱦᱟᱸᱜ ᱡᱷᱟᱸᱥᱤ ᱨᱟᱱᱤ ᱞᱚᱠᱠᱷᱤ ᱵᱟᱭ ᱮ ᱞᱟᱹᱲᱦᱟᱹᱭ ᱞᱮᱫᱟ, ᱩᱱᱤ ᱫᱚ ᱟᱭᱟᱜ ᱞᱟᱵᱷ ᱞᱟᱹᱜᱤᱫ ᱮ ᱞᱟᱹᱲᱦᱟᱹᱭ ᱞᱮᱫᱟ᱾ ᱡᱟᱦᱟᱸᱭ ᱦᱟᱸᱜ ᱢᱚᱝᱜᱚᱞ ᱯᱟᱱᱰᱮ, ᱩᱱᱤ ᱫᱚ ᱮᱱᱯᱷᱤᱞᱰ ᱨᱟᱭᱯᱷᱮᱞ ᱨᱮ ᱚᱱᱮ ᱰᱟᱝᱨᱟ ᱡᱤᱞ ᱠᱚ ᱢᱮᱥᱟᱞ, ᱰᱟᱝᱨᱟ ᱡᱤᱞ ᱨᱮᱱᱟᱜ ᱪᱚᱨᱵᱤ ᱠᱚ ᱢᱮᱥᱟᱞ ᱞᱮᱫ, ᱚᱱᱟ ᱠᱷᱟᱹᱛᱤᱨ ᱛᱮ ᱩᱱᱤ ᱫᱚ ᱟᱭᱟᱜ ᱡᱟᱹᱛ ᱡᱟᱛᱮ ᱵᱟᱝ ᱪᱟᱞᱟᱜ, ᱚᱱᱟ ᱞᱟᱹᱜᱤᱫ ᱛᱮ ᱞᱟᱹᱲᱦᱟᱹᱭ ᱞᱮᱫᱟ᱾ ᱢᱮᱱᱠᱷᱟᱱ ᱥᱟᱢᱚᱜᱽᱨᱤᱠ ᱫᱤᱥᱚᱢ ᱨᱮᱱ ᱦᱚᱲ ᱞᱟᱹᱜᱤᱫ ᱫᱚ ᱩᱱᱤᱭᱟᱜ ᱫᱚ ᱠᱳᱱᱳ ᱯᱨᱚᱛᱤᱵᱟᱫ ᱵᱟᱝ ᱛᱟᱦᱮᱸ ᱠᱟᱱ ᱛᱟᱭᱟ᱾ ᱪᱮᱫᱟᱜ ᱥᱮ ᱩᱱᱤ ᱫᱚ ᱚᱱᱟ ᱵᱨᱤᱴᱤᱥ ᱥᱚᱨᱠᱟᱨ ᱨᱮᱱ ᱩᱱᱤ ᱫᱚ ᱢᱤᱫᱴᱮᱱ ᱥᱤᱯᱟᱦᱤ ᱛᱟᱦᱮᱸ ᱠᱟᱱᱟ᱾ ᱥᱩᱛᱚᱨᱟᱝ ᱩᱱᱤᱭᱟᱜ ᱫᱚ ᱠᱳᱱᱳ ᱮᱢ ᱵᱟᱝ ᱛᱟᱦᱮᱸ ᱠᱟᱱ ᱛᱟᱭᱟ ᱥᱮ ᱩᱫᱽᱫᱮᱥᱥᱚ ᱵᱟᱝ ᱛᱟᱦᱮᱸ ᱠᱟᱱ ᱛᱟᱭᱟ ᱡᱮ ᱱᱤᱭᱟᱹ ᱫᱤᱥᱚᱢ ᱨᱮᱱ, ᱵᱷᱟᱨᱚᱛ ᱫᱤᱥᱚᱢ ᱨᱮᱱ ᱦᱚᱲᱤᱧ ᱯᱷᱩᱨᱜᱟᱹᱞ ᱠᱚᱣᱟ, ᱚᱱᱟ ᱠᱤᱱᱛᱩ ᱩᱱᱤᱭᱟᱜ ᱠᱳᱱᱳ ᱩᱫᱽᱫᱮᱥᱥᱚ ᱵᱟᱝ ᱛᱟᱦᱮᱸ ᱠᱟᱱ ᱛᱟᱭᱟ᱾ ᱮᱱ ᱨᱮᱦᱚᱸ ᱠᱤᱱᱛᱩ ᱢᱚᱝᱜᱚᱞ ᱯᱟᱱᱰᱮ ᱡᱚᱠᱷᱚᱱ ᱠᱚ ᱯᱷᱟᱹᱥᱤ ᱠᱮᱫᱮᱭᱟ, ᱩᱱᱤ ᱜᱮ ᱠᱤᱱᱛᱩ ᱵᱷᱟᱨᱚᱛ ᱫᱤᱥᱚᱢ ᱨᱮᱱ ᱯᱟᱹᱦᱤᱞ ᱠᱤᱱᱛᱩ ᱥᱚᱦᱤᱫ ᱠᱚ ᱧᱩᱛᱩᱢ ᱠᱮᱫᱮᱭᱟ᱾ ᱟᱫᱚ ᱡᱟᱦᱟᱸᱭ ᱠᱚ ᱤᱛᱤᱦᱟᱥ ᱯᱮ ᱯᱟᱲᱦᱟᱜ ᱠᱟᱱ ᱛᱟᱵᱚᱱᱟ ᱥᱮ ᱡᱟᱦᱟᱸᱭ ᱠᱚ ᱱᱤᱭᱟᱹ ᱠᱚ ᱞᱤᱭᱮ ᱯᱮ ᱨᱤᱥᱟᱨᱪ ᱮᱫ ᱛᱟᱵᱚᱱᱟ, ᱦᱚᱸᱜᱼᱚ ᱱᱤᱭᱟᱹ ᱠᱚ ᱛᱷᱚᱲᱟ ᱢᱚᱸᱡᱽ ᱛᱮ ᱫᱮᱠᱷᱵᱷᱟᱞ ᱠᱟᱛᱮ ᱨᱤᱥᱟᱨᱪ ᱛᱟᱵᱚᱱ ᱯᱮ᱾ ᱱᱤᱭᱟᱹ ᱠᱚᱫᱚ ᱟᱵᱚᱣᱟᱜ ᱥᱟᱯᱨᱮᱥᱚᱱ ᱠᱟᱛᱮ ᱟᱠᱚᱣᱟᱜ ᱞᱟᱦᱟ ᱨᱮᱱᱟᱜ ᱢᱤᱫᱴᱮᱱ ᱠᱩᱨᱩᱢᱩᱴᱩ᱾ ᱟᱫᱚ ᱦᱚᱸᱜᱼᱚ ᱱᱤᱭᱟᱹ ᱠᱚ ᱠᱟᱛᱷᱟ ᱞᱤᱭᱮ ᱜᱮ ᱢᱤᱫ ᱵᱟᱨ ᱠᱟᱛᱷᱟ ᱥᱟᱶᱛᱮ ᱚᱱᱚᱬᱦᱮ ᱟᱵᱚᱭ ᱟᱸᱡᱚᱢ ᱟᱵᱚᱱ ᱛᱟᱵᱚᱱᱟ ᱢᱟᱱᱚᱛᱟᱱᱤ ᱡᱚᱵᱟ ᱢᱩᱨᱢᱩ᱾ ᱢᱮᱰᱟᱢ, ᱢᱟᱭᱠᱨᱳᱯᱷᱳᱱ ᱚᱱ ᱛᱟᱢ᱾ ᱥᱟᱱᱟᱢ ᱠᱚ ᱫᱚᱦᱲᱟ ᱛᱮ ᱡᱚᱦᱟᱨ᱾ ᱢᱤᱫ ᱚᱱᱚᱬᱦᱮ ᱠᱷᱚᱱᱤᱧ ᱮᱦᱚᱵᱟ᱾ ᱡᱤᱭᱚᱱ ᱰᱟᱦᱟᱨ᱾ ᱟᱢᱟᱜ ᱥᱟᱱᱟᱢᱟᱜ ᱡᱟᱦᱟᱸ ᱛᱮ ᱟᱢᱮᱢ ᱛᱤᱨᱯᱤᱫᱚᱜ ᱠᱟᱱᱟ, ᱩᱱᱠᱩ ᱜᱮ ᱟᱢᱨᱮᱱ ᱫᱩᱞᱟᱹᱲᱤᱭᱟᱹ ᱫᱚ᱾ ᱡᱚᱠᱷᱚᱱ ᱱᱚᱣᱟ ᱛᱤᱨᱯᱤᱫ ᱢᱚᱱᱮ ᱡᱤᱣᱤ ᱪᱮ ᱨᱟᱠᱟᱵᱼᱟ ᱧᱟᱯᱟᱢ ᱞᱟᱹᱜᱤᱫ ᱫᱩᱠ ᱢᱩᱦᱤᱢ ᱦᱚᱸᱢ ᱟᱯᱱᱟᱨ ᱜᱚᱫᱟ᱾ ᱡᱟᱹᱱᱩᱢ ᱡᱷᱟᱹᱱᱴᱤ ᱡᱟᱸᱜᱮ ᱫᱟᱨᱟᱢ ᱦᱚᱸ ᱮᱨᱮᱲ ᱯᱟᱨᱚᱢ ᱠᱟᱛᱮ ᱥᱩᱜᱟᱹᱲ ᱦᱚᱨᱛᱮ ᱞᱟᱦᱟ ᱪᱟᱞᱟᱜ ᱜᱮᱭᱟᱢ ᱫᱩᱞᱟᱹᱲᱤᱭᱟᱹ ᱴᱷᱮᱱ᱾ ᱚᱱᱟ ᱜᱮ ᱠᱟᱱᱟ ᱡᱮᱜᱮᱛ ᱨᱮᱭᱟᱜ ᱥᱟᱹᱨᱤ ᱫᱩᱞᱟᱹᱲ ᱨᱮᱭᱟᱜ ᱥᱚᱱᱛᱚᱠ, ᱥᱚᱱᱚᱛ ᱪᱩᱨᱤᱛ ᱨᱮᱭᱟᱜ ᱥᱟᱢᱯᱷᱟᱣ ᱫᱟᱲᱮ᱾ ᱟᱢᱟᱜ ᱡᱟᱦᱟᱸ ᱥᱟᱱᱟᱝ ᱢᱮᱱᱟᱜ, ᱟᱢ ᱛᱮᱜᱮ ᱟᱸᱜᱚᱪ ᱢᱮ᱾